ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱮᱱᱟᱱ ᱡᱟᱦᱟᱸ ᱥᱟᱭᱮᱱᱥ ᱵᱷᱟᱨᱥᱮᱥ ᱫᱷᱚᱨᱚᱢ ᱵᱟᱨᱮ ᱛᱮᱵᱚᱱ ᱜᱟᱯᱟᱞ ᱢᱟᱨᱟᱜ ᱠᱟᱱ ᱛᱟᱦᱮᱸᱫ, ᱛᱚ ᱚᱱᱟᱜᱮ ᱠᱚᱢᱯᱞᱤᱴ ᱵᱟᱝ ᱠᱚᱢᱯᱞᱤᱴ ᱠᱟᱱᱟ᱾ ᱛᱚ ᱚᱱᱟ ᱠᱚ ᱵᱟᱨᱮ ᱛᱮᱜᱮ ᱵᱚᱱ ᱰᱤᱥᱠᱟᱥᱟ ᱱᱤᱛᱚᱜ ᱦᱟᱸᱜ᱾ ᱛᱚ ᱜᱚᱢᱠᱮ ᱡᱚᱦᱟᱨ ᱜᱮ᱾ ᱦᱳᱭ, ᱢᱟ ᱩᱨᱜᱟᱹᱱ ᱦᱩᱞᱥᱟᱹᱭ ᱡᱤᱛᱠᱟᱹᱨ᱾ ᱦᱮᱸ, ᱛᱚ ᱮᱱᱟᱱ ᱚᱠᱟ ᱨᱮᱞᱟᱝ ᱛᱟᱦᱮᱸ ᱠᱟᱱᱟ? ᱚᱱᱟ ᱫᱷᱚᱨᱚᱢ, ᱦᱮᱸᱥᱮ, ᱫᱷᱚᱨᱚᱢ ᱵᱚᱸᱜᱟ ᱵᱩᱨᱩ ᱠᱚ ᱱᱤᱭᱮ, ᱦᱮᱸᱥᱮ᱾ ᱛᱚ ᱢᱟᱱᱮ ᱮᱱᱟᱱ ᱠᱩᱠᱞᱤ ᱛᱟᱦᱮᱸ ᱠᱟᱱᱟ ᱱᱤᱭᱟᱹ ᱡᱮ ᱫᱷᱚᱨᱚᱢ ᱛᱮ ᱦᱚᱲ ᱠᱚ ᱡᱩᱢᱤᱫᱚᱜ ᱠᱟᱱᱟ ᱥᱮ ᱵᱟᱝ? ᱦᱮᱸ ᱜᱚᱢᱠᱮ, ᱚᱱᱟ ᱞᱟᱹᱭ ᱠᱟᱜ ᱵᱮᱱ, ᱢᱟᱱᱮ ᱡᱩᱢᱤᱫᱚᱜ ᱠᱟᱱᱟ ᱠᱚ ᱥᱮ ᱵᱟᱝ, ᱦᱮᱸ ᱥᱮ ᱵᱟᱝ? ᱵᱟᱝᱟ᱾ ᱫᱷᱚᱨᱚᱢ ᱠᱷᱟᱹᱛᱤᱨ ᱦᱚᱲ ᱠᱚ ᱛᱟᱯᱟᱢᱚᱜ ᱠᱟᱱᱟ᱾ ᱫᱷᱚᱨᱚᱢ ᱠᱷᱟᱹᱛᱤᱨ ᱦᱚᱲ ᱠᱚ ᱛᱟᱯᱟᱢᱚᱜ ᱠᱟᱱᱟ, ᱵᱟᱠᱚ ᱡᱩᱢᱤᱫᱚᱜ ᱠᱟᱱᱟ᱾ ᱚᱱᱟ ᱫᱚ ᱥᱟᱱᱛᱟᱲ ᱥᱚᱢᱟᱡᱽ ᱨᱮ ᱦᱩᱭᱩᱜ ᱠᱟᱱᱟ, ᱦᱮᱸ ᱥᱮ? ᱛᱚ ᱮᱴᱟᱜ ᱠᱷᱮᱛᱨᱮ ᱫᱚ ᱚᱱᱟ ᱫᱚ ᱵᱟᱝ ᱦᱩᱭᱩᱜ ᱠᱟᱱᱟ᱾ ᱡᱟᱦᱟᱸ ᱨᱮᱜᱮ ᱦᱩᱭᱩᱜ ᱠᱟᱱ, ᱡᱟᱦᱟᱸ ᱥᱚᱢᱟᱡᱽ ᱨᱮᱜᱮ ᱦᱩᱭᱩᱜ ᱠᱟᱱ, ᱤᱧ ᱫᱚ ᱚᱠᱟᱴᱟᱜ ᱥᱚᱢᱟᱡᱽ ᱞᱮᱠᱟ ᱛᱮᱫᱚ ᱵᱟᱹᱧ ᱞᱟᱹᱭᱮᱜᱼᱟ᱾ ᱫᱷᱚᱨᱚᱢ ᱨᱮᱱᱟᱜ ᱴᱚᱯᱤᱠ ᱠᱟᱱᱟ, ᱫᱷᱚᱨᱚᱢ ᱞᱮᱠᱟᱛᱤᱧ ᱞᱟᱹᱭᱮᱜᱼᱟ᱾ ᱫᱷᱚᱨᱚᱢ ᱛᱮ ᱚᱠᱟ ᱨᱮᱜᱮ ᱵᱟᱠᱚ ᱡᱩᱢᱤᱫ ᱟᱠᱟᱱᱟ ᱛᱩᱯᱩᱜ ᱛᱟᱯᱟᱢ ᱵᱮᱜᱚᱨ᱾ ᱫᱷᱚᱨᱚᱢ ᱜᱮ ᱩᱪ ᱱᱤᱪ, ᱠᱟᱹᱴᱤᱡ ᱞᱟᱹᱴᱩ ᱟᱨ ᱵᱳᱭᱥᱚᱢᱚᱛᱟ, ᱱᱚᱣᱟ ᱡᱤᱱᱤᱥ ᱢᱮᱱᱟᱜ ᱟᱠᱟᱫᱼᱟ᱾ ᱫᱷᱚᱨᱚᱢ ᱵᱷᱤᱛᱟᱹᱨ ᱨᱮᱦᱚᱸ ᱥᱩᱢᱩᱝ ᱟᱨ ᱥᱩᱢᱩᱝ ᱯᱩᱨᱩᱥᱛᱟᱱᱛᱨᱤᱠ ᱵᱮᱵᱚᱥᱛᱷᱟ ᱠᱚ ᱥᱟᱵ ᱨᱟᱠᱟᱵ ᱟᱠᱟᱫᱼᱟ ᱥᱮ ᱠᱚ ᱠᱮᱴᱮᱡ ᱟᱠᱟᱫᱼᱟ ᱠᱚ ᱛᱤᱨᱞᱟᱹ ᱦᱚᱯᱚᱱ ᱠᱚ ᱥᱳᱥᱚᱱ ᱠᱚ ᱞᱟᱹᱜᱤᱫ, ᱜᱩᱞᱟᱹᱢ ᱠᱚ ᱞᱟᱹᱜᱤᱫ, ᱵᱷᱳᱜᱽ ᱵᱚᱥᱛᱩ ᱞᱮᱠᱟᱛᱮ, ᱵᱷᱳᱜᱽ ᱵᱚᱥᱛᱩ ᱞᱮᱠᱟ ᱛᱮᱜᱮ ᱠᱚ ᱪᱷᱟᱹᱴᱭᱟᱹᱨ ᱟᱠᱟᱫᱟ, ᱢᱤᱫ ᱠᱟᱛᱷᱟ ᱛᱮ᱾ ᱴᱷᱤᱠ ᱜᱚᱢᱠᱮ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱫᱷᱚᱨᱚᱢ ᱫᱚ ᱢᱟᱱᱮ ᱡᱟᱦᱟᱸ ᱵᱮᱱ ᱞᱟᱹᱭ ᱞᱮᱫᱟ ᱡᱮ ᱟᱸᱫᱷᱟ ᱯᱟᱹᱛᱭᱟᱹᱣ ᱠᱟᱱᱟ, ᱦᱮᱸ ᱥᱮ? ᱟᱨ ᱵᱚᱸᱜᱟ ᱵᱩᱨᱩ ᱦᱚᱸ ᱟᱸᱫᱷᱟ ᱯᱟᱹᱛᱭᱟᱹᱣ ᱠᱟᱱᱟ᱾ ᱢᱟᱱᱮ ᱵᱚᱸᱜᱟ ᱵᱩᱨᱩ ᱟᱯᱮᱭᱟᱜ ᱢᱟᱱᱮ ᱨᱮᱥᱱᱟᱞᱤᱥᱴ ᱦᱤᱥᱟᱹᱵ ᱛᱮᱫᱚ ᱢᱟᱱᱮ ᱵᱚᱸᱜᱟ ᱵᱩᱨᱩ ᱫᱚ ᱵᱟᱹᱱᱩᱜ ᱠᱚᱣᱟ᱾ ᱤᱧ ᱫᱚ ᱚᱱᱟ ᱦᱤᱥᱟᱹᱵ ᱛᱮᱫᱚ ᱟᱞᱚᱢ ᱥᱟᱵᱟ ᱥᱮ, ᱟᱢ ᱫᱚ ᱱᱚᱝᱠᱟ ᱦᱤᱥᱟᱹᱵ ᱛᱮᱜᱮ ᱥᱟᱵ ᱢᱮ᱾ ᱟᱢ ᱫᱚ ᱱᱚᱝᱠᱟ ᱦᱤᱥᱟᱹᱵ ᱛᱮᱦᱚᱸ ᱥᱟᱵ ᱢᱮ, ᱟᱢ ᱞᱟᱹᱭ ᱢᱮ ᱵᱚᱸᱜᱟ ᱵᱩᱨᱩ ᱫᱚ ᱦᱤᱥᱴᱨᱤᱠᱮᱞ ᱠᱮᱨᱮᱠᱴᱟᱨ ᱠᱟᱱᱟ ᱥᱮ ᱢᱟᱭᱛᱷᱳᱞᱚᱡᱤ ᱠᱮᱨᱮᱠᱴᱟᱨ ᱠᱟᱱᱟ? ᱱᱚᱣᱟ ᱞᱟᱦᱟ ᱞᱟᱹᱭ ᱢᱮ᱾ ᱵᱚᱸᱜᱟ ᱵᱩᱨᱩ ᱡᱟᱦᱟᱸ ᱠᱟᱛᱷᱟ ᱢᱮᱱᱟᱜ ᱠᱟᱜᱼᱟ, ᱱᱚᱣᱟ ᱠᱟᱛᱷᱟ ᱫᱚ ᱦᱤᱥᱴᱨᱤᱠᱮᱞ ᱠᱮᱨᱮᱠᱴᱟᱨ ᱠᱟᱱᱟ ᱥᱮ ᱢᱟᱭᱛᱷᱳᱞᱚᱡᱤ ᱠᱮᱨᱮᱠᱴᱟᱨ ᱠᱟᱱᱟ? ᱛᱟᱦᱚᱞᱮ ᱠᱞᱤᱭᱟᱨᱚᱜᱼᱟ᱾ ᱟᱢ ᱨᱮᱥᱱᱟᱞ ᱟᱛᱮ ᱜᱮ ᱪᱮᱫᱟᱜ ᱟᱢ ᱚᱱᱟ ᱛᱩᱞᱟᱹ ᱡᱚᱠᱷᱟ ᱞᱟᱜᱟᱣ ᱟᱢᱟ? ᱵᱟᱵᱟ, ᱟᱹᱞᱤᱧ ᱫᱚ ᱱᱚᱣᱟ ᱟᱹᱞᱤᱧ ᱫᱚ ᱢᱟᱱᱮ ᱚᱱᱟ ᱮᱠᱥᱯᱞᱮᱱ ᱠᱟᱛᱮ ᱫᱚ ᱵᱟᱹᱞᱤᱧ ᱞᱟᱹᱭ ᱥᱟᱱᱟᱭᱮᱫ ᱞᱤᱧ, ᱢᱟᱱᱮ ᱡᱟᱦᱟᱸ ᱵᱮᱱ ᱞᱟᱹᱭ ᱮᱠᱥᱯᱞᱮᱱ ᱫᱚ ᱵᱟᱝ ᱞᱟᱹᱭ ᱦᱩᱭᱩᱜ ᱛᱟᱢᱟ, ᱟᱢ ᱫᱚ ᱠᱷᱟᱹᱞᱤ ᱵᱟᱨᱭᱟ ᱢᱮᱱᱟᱜᱼᱟ ᱪᱮ ᱚᱠᱟᱴᱟᱜ ᱠᱟᱱᱟ? ᱵᱟᱨᱭᱟ ᱚᱯᱥᱮᱱ ᱢᱮᱱᱟᱜ ᱠᱟᱜᱼᱟ, ᱮ ᱟᱨ ᱵᱤ᱾ ᱮ ᱨᱮ ᱢᱮᱱᱟᱜᱼᱟ ᱵᱚᱸᱜᱟ ᱵᱩᱨᱩ ᱠᱮᱨᱮᱠᱴᱟᱨ ᱫᱚ ᱱᱟᱢᱵᱟᱨ ᱮ ᱥᱮ ᱱᱟᱢᱵᱟᱨ 1᱾ ᱱᱚᱣᱟ ᱫᱚ ᱦᱤᱥᱴᱨᱤᱠᱮᱞ ᱠᱮᱨᱮᱠᱴᱟᱨ ᱠᱟᱱᱟ ᱥᱮ ᱢᱟᱭᱛᱷᱳᱞᱚᱡᱤ ᱠᱮᱨᱮᱠᱴᱟᱨ ᱠᱟᱱᱟ? ᱱᱟᱢᱵᱟᱨ 2 ᱢᱟᱭᱛᱷᱳᱞᱚᱡᱤ ᱠᱮᱨᱮᱠᱴᱟᱨ ᱠᱟᱱᱟ, ᱚᱠᱟᱴᱟᱜ ᱠᱟᱱᱟ? ᱦᱤᱥᱴᱨᱤᱠᱮᱞ᱾ ᱟᱫᱚ ᱦᱤᱥᱴᱨᱤᱠᱮᱞ ᱠᱮᱨᱮᱠᱴᱟᱨ ᱠᱟᱱᱟ᱾ ᱦᱤᱥᱴᱨᱤᱠᱮᱞ ᱠᱮᱨᱮᱠᱴᱟᱨ ᱛᱟᱦᱮᱸ ᱞᱮᱱᱠᱷᱟᱱ ᱛᱚ ᱚᱱᱟ ᱨᱮᱱᱟᱜ ᱦᱚᱲ ᱡᱚᱛᱚ ᱦᱚᱲ ᱠᱚ ᱧᱮᱞ ᱧᱟᱢ ᱠᱮᱭᱟ᱾ ᱤᱧ ᱧᱮᱞ ᱧᱟᱢ ᱠᱮᱭᱟ, ᱟᱢᱮᱢ ᱧᱮᱞ ᱧᱟᱢ ᱠᱮᱭᱟ, ᱫᱷᱟᱨᱢᱤᱠ ᱦᱚᱲ ᱦᱚᱸᱭ ᱧᱮᱞ ᱧᱟᱢ ᱠᱮᱭᱟ, ᱵᱟᱝ ᱫᱷᱚᱨᱚᱢ ᱦᱚᱲ ᱦᱚᱸᱭ ᱧᱮᱞ ᱧᱟᱢ ᱠᱮᱭᱟ᱾ ᱛᱚ ᱦᱤᱥᱴᱨᱤᱠᱮᱞ ᱫᱚ ᱚᱠᱟ ᱠᱚ ᱢᱮᱱᱟᱜ ᱠᱟᱱᱟ? ᱚᱱᱟ ᱦᱤᱥᱴᱨᱤᱠᱮᱞ ᱠᱮᱨᱮᱠᱴᱟᱨ ᱛᱟᱦᱮᱸ ᱞᱮᱱᱠᱷᱟᱱ ᱥᱮ, ᱱᱟᱥᱮᱭᱟᱜ ᱦᱤᱥᱴᱨᱤᱠᱮᱞ ᱠᱮᱨᱮᱠᱴᱟᱨ ᱛᱟᱦᱮᱸ ᱞᱮᱱᱠᱷᱟᱱ ᱫᱷᱟᱨᱢᱤᱠ ᱦᱚᱲ ᱦᱚᱸᱭ ᱧᱮᱞ ᱧᱟᱢ ᱠᱮᱭᱟ ᱟᱨ ᱵᱟᱝ ᱫᱷᱚᱨᱚᱢ ᱦᱚᱲ ᱦᱚᱸᱭ ᱧᱮᱞ ᱧᱟᱢ ᱠᱮᱭᱟ᱾ ᱟᱨ ᱢᱟᱭᱛᱷᱳᱞᱚᱡᱤ ᱪᱮᱫ ᱵᱮᱱ ᱞᱟᱹᱭ ᱠᱮᱫᱟ? ᱢᱟᱭᱛᱷᱳᱞᱚᱡᱤᱠᱮᱞ᱾ ᱢᱟᱭᱛᱷᱳᱞᱚᱡᱤ ᱠᱮᱨᱮᱠᱴᱟᱨ᱾ ᱢᱟᱭᱛᱷᱳᱞᱚᱡᱤ ᱠᱮᱨᱮᱠᱴᱟᱨ ᱫᱚ ᱢᱟᱱᱮ ᱚᱱᱟ ᱫᱚ ᱪᱮᱫ ᱠᱟᱱᱟ ᱫᱚ? ᱚᱱᱟ ᱫᱚ ᱢᱚᱱ ᱜᱚᱲᱦᱚᱱ ᱠᱮᱨᱮᱠᱴᱟᱨ᱾ ᱡᱟᱦᱟᱸ ᱞᱮᱠᱟ ᱱᱩᱠᱩ ᱢᱟᱭᱛᱷᱳᱞᱚᱡᱤ ᱨᱮ ᱢᱮᱱᱟᱜ ᱠᱟᱜᱼᱟ, ᱦᱟᱹᱲᱩ ᱵᱟᱝᱢᱟ ᱤᱭᱟᱹ ᱫᱤᱯᱤᱞ ᱟᱠᱟᱫ, ᱪᱮᱫ ᱠᱚ ᱞᱟᱹᱭ, ᱢᱟᱱᱮ ᱠᱩᱴᱩᱝ ᱟᱠᱟᱫ, ᱵᱩᱨᱩᱭ ᱠᱩᱴᱩᱝ ᱟᱠᱟᱫ᱾ ᱛᱟᱦᱚᱞᱮ ᱱᱚᱰᱮ ᱞᱟᱹᱭ ᱜᱟᱱᱚᱜᱼᱟ, ᱦᱚᱱᱩᱢᱟᱱ ᱡᱟᱦᱟᱸᱭ ᱛᱟᱦᱮᱸ ᱞᱮᱱᱟᱭ, ᱱᱩᱭ ᱫᱚ ᱦᱤᱥᱴᱨᱤᱠᱮᱞ ᱠᱮᱨᱮᱠᱴᱟᱨ ᱛᱟᱦᱮᱸ ᱞᱮᱱᱟᱭ ᱥᱮ ᱢᱟᱭᱛᱷᱳᱞᱚᱡᱤ ᱠᱮᱨᱮᱠᱴᱟᱨ ᱮ ᱛᱟᱦᱮᱸ ᱞᱮᱱᱟ? ᱵᱩᱡᱷᱟᱹᱣ ᱠᱮᱫᱟᱢ ᱤᱧᱟᱹᱜ ᱠᱟᱛᱷᱟ ᱨᱮᱱᱟᱜ ᱛᱮᱫ ᱮᱢ ᱵᱩᱡᱷᱟᱹᱣ ᱠᱮᱫᱟ? ᱟᱨ ᱡᱩᱫᱤ ᱚᱱᱟ ᱠᱟᱛᱷᱟ ᱡᱩᱫᱤ, ᱦᱮᱸ, ᱱᱟᱥᱮᱭᱟᱜ, ᱡᱩᱫᱤ ᱩᱱᱤ ᱡᱟᱦᱟᱸᱭ ᱦᱟᱹᱲᱩᱭ ᱛᱟᱦᱮᱸ ᱞᱮᱱ, ᱦᱮᱸ ᱥᱮ, ᱢᱟᱱᱮ ᱦᱚᱱᱩᱢᱟᱱ, ᱛᱚ ᱱᱩᱭ ᱡᱩᱫᱤ ᱦᱤᱥᱴᱨᱤᱠᱮᱞ ᱠᱮᱨᱮᱠᱴᱟᱨ ᱮ ᱛᱟᱦᱮᱸ ᱞᱮᱱᱟᱭ, ᱦᱮᱸ ᱥᱮ, ᱛᱟᱦᱚᱞᱮ ᱢᱟ ᱫᱷᱟᱹᱨᱛᱤ ᱨᱮ ᱚᱠᱟ ᱨᱮᱦᱚᱸ ᱚᱠᱚᱭᱴᱟᱜ ᱦᱟᱹᱲᱩ ᱢᱤᱫᱴᱮᱱ ᱵᱩᱨᱩ ᱵᱟᱭ ᱛᱩᱞ ᱫᱟᱲᱮᱭᱟᱜᱼᱟ᱾ ᱟᱱᱞᱚᱡᱤᱠᱮᱞ ᱠᱟᱛᱷᱟ ᱠᱟᱱᱟ᱾ ᱛᱟᱦᱚᱞᱮ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱫᱷᱚᱨᱚᱢ ᱨᱮᱱᱟᱜ ᱠᱟᱛᱷᱟ ᱨᱮᱜᱮᱧ ᱢᱮᱱ ᱞᱮᱜᱮ᱾ ᱚᱱᱟ ᱫᱚ ᱚᱱᱟ ᱢᱟᱭᱛᱷᱳᱞᱚᱡᱤ ᱨᱮᱜᱮ ᱥᱚᱢᱵᱷᱚᱵ, ᱚᱱᱟ ᱠᱟᱞᱯᱚᱱᱤᱠ ᱡᱚᱜᱚᱛ ᱨᱮᱜᱮ ᱥᱚᱢᱵᱷᱚᱵ, ᱢᱚᱱ ᱜᱚᱲᱦᱚᱱ ᱠᱟᱹᱦᱱᱤ ᱨᱮᱜᱮ ᱥᱚᱢᱵᱷᱚᱵ᱾ ᱟᱨ ᱢᱚᱱ ᱜᱚᱲᱦᱚᱱ ᱠᱟᱹᱦᱱᱤ ᱨᱮᱫᱚ, ᱦᱮᱸ ᱥᱮ, ᱢᱟᱱᱮ ᱰᱟᱹᱝᱨᱤ ᱦᱚᱸ ᱫᱟᱨᱮ ᱨᱮᱢ ᱞᱟᱫᱮ ᱫᱮᱡ ᱦᱚᱪᱚ ᱫᱟᱲᱮᱭᱟᱭᱟ, ᱪᱮᱫ ᱦᱚᱸ ᱮᱴᱠᱮᱴᱚᱬᱮ ᱵᱟᱹᱱᱩᱜᱼᱟ, ᱢᱚᱡᱽ ᱜᱮ ᱵᱩᱡᱷᱟᱹᱜᱼᱟ ᱟᱸᱡᱚᱢ ᱨᱮ᱾ ᱢᱤᱫᱴᱮᱡ ᱰᱟᱹᱝᱨᱤ ᱛᱟᱦᱮᱸ ᱞᱮᱱᱟ, ᱵᱟᱥ, ᱰᱟᱹᱝᱨᱤ ᱚᱠᱟ ᱞᱮᱠᱟ ᱪᱚ ᱟᱨᱟᱜ ᱜᱮ ᱤᱧᱟᱹᱜ ᱟᱝᱜᱽᱨᱚᱵ ᱮ ᱧᱮᱞ ᱠᱮᱜᱼᱟ ᱟᱨ ᱫᱟᱹᱲ ᱫᱮᱡ ᱮᱱᱟ ᱛᱟᱞᱮ ᱫᱟᱨᱮ ᱨᱮ᱾ ᱟᱹᱰᱤ ᱢᱚᱡᱽ ᱞᱟᱸᱫᱟ ᱠᱮᱫ ᱜᱤᱧ ᱢᱤᱫ ᱜᱷᱟᱹᱲᱤ᱾ ᱢᱚᱡᱽ ᱜᱮ ᱟᱸᱡᱚᱢ ᱮᱱᱟ᱾ ᱚᱱᱟ ᱫᱚ ᱨᱤᱭᱮᱞᱤᱴᱤ ᱫᱚ ᱵᱟᱝ ᱠᱟᱱᱟ᱾ ᱜᱚᱝᱠᱮ, ᱦᱮᱸ, ᱠᱟᱞᱯᱚᱱᱤᱠ ᱠᱞᱤᱭᱟᱨ ᱠᱟᱛᱷᱟ ᱛᱟᱦᱮᱸ ᱞᱮᱱᱟ᱾ ᱦᱮᱸ, ᱠᱟᱹᱴᱤᱡ ᱠᱟᱹᱴᱤᱡ ᱞᱟᱝ ᱨᱚᱯᱚᱲᱟ ᱜᱚᱝᱠᱮ᱾ ᱴᱳᱴᱳ ᱜᱟᱹᱰᱤ ᱜᱚᱝᱠᱮ ᱢᱮᱱ ᱦᱚᱪᱚᱭᱮᱫᱟ ᱡᱮ ᱫᱷᱚᱨᱚᱢ ᱫᱚᱨᱠᱟᱨ ᱥᱮ ᱵᱟᱝ? ᱫᱮᱥ ᱪᱮ ᱵᱟᱹᱲᱤᱡᱼᱟ, ᱵᱮᱥᱟ ᱪᱮ ᱵᱟᱹᱲᱤᱡᱼᱟ? ᱢᱟᱱᱟᱣ ᱫᱚᱨᱠᱟᱨ ᱠᱟᱱᱟ ᱥᱮ ᱵᱟᱝ, ᱪᱮ ᱵᱟᱝ? ᱴᱳᱴᱳ ᱜᱟᱹᱰᱤ ᱯᱩᱭᱞᱩ ᱦᱩᱭᱩᱜ ᱠᱟᱱᱟ ᱴᱳᱴᱳ᱾ ᱦᱮᱸ, ᱞᱟᱹᱭᱫᱟᱹᱧ, ᱴᱳᱴᱳ ᱜᱟᱹᱰᱤ ᱵᱚᱭᱦᱟ, ᱟᱹᱰᱤ ᱟᱹᱰᱤ ᱥᱟᱨᱦᱟᱣ᱾ ᱡᱟᱠ, ᱠᱚᱢ ᱥᱮ ᱠᱚᱢ ᱱᱚᱣᱟ ᱥᱟᱶᱛᱟ ᱥᱟᱱᱛᱟᱲ ᱪᱮᱱᱮᱞ ᱨᱮᱦᱚᱸ ᱴᱳᱴᱳ ᱜᱟᱹᱰᱤᱢ ᱞᱟᱜᱟ ᱟᱹᱜᱩ ᱟᱠᱟᱫ ᱛᱟᱵᱚᱱᱟ, ᱟᱹᱰᱤ ᱟᱹᱰᱤ ᱥᱟᱨᱦᱟᱣ᱾ ᱴᱳᱴᱳ ᱜᱟᱹᱰᱤ ᱨᱮ ᱟᱹᱰᱤ ᱜᱟᱱ ᱰᱟᱹᱱ ᱢᱮᱱᱟᱜ ᱟᱠᱟᱫ ᱠᱚᱣᱟ, ᱞᱟᱹᱭ ᱠᱷᱟᱡ ᱰᱟᱹᱱ ᱢᱮᱱᱟᱜ ᱠᱚᱣᱟ, ᱟᱡ ᱮ ᱧᱮᱞ ᱟᱠᱟᱫ ᱠᱚᱣᱟ᱾ ᱟᱨ ᱴᱳᱴᱳ ᱜᱟᱹᱰᱤ ᱨᱮᱦᱚᱸ ᱰᱟᱹᱱ ᱠᱚ ᱛᱟᱦᱮᱸ ᱞᱮᱱᱟ ᱵᱟᱝᱢᱟ᱾ ᱴᱷᱤᱠ ᱟᱪᱷᱮ, ᱛᱚ ᱴᱳᱴᱳ ᱜᱟᱹᱰᱤ ᱵᱚᱭᱦᱟ, ᱟᱹᱰᱤ ᱟᱹᱰᱤ ᱥᱟᱨᱦᱟᱣ᱾ ᱟᱫᱚ ᱰᱟᱹᱱ ᱫᱚ ᱱᱤᱛᱚᱜ ᱢᱮᱱᱟᱜ ᱠᱚᱣᱟ ᱥᱮ ᱡᱟᱦᱟᱸ ᱨᱮᱢ ᱤᱫᱤ ᱦᱚᱴᱚ ᱟᱠᱟᱫ ᱠᱚᱣᱟ ᱦᱟᱸᱜ, ᱵᱟᱲᱟᱭ ᱦᱚᱪᱚ ᱞᱤᱧ ᱢᱮ ᱦᱟᱸᱜ ᱠᱟᱹᱴᱤᱡ ᱠᱚᱢᱮᱱᱴ ᱛᱟᱞᱟᱛᱮ᱾ ᱦᱳᱭ, ᱩᱱᱤᱭᱟᱜ ᱡᱟᱦᱟᱸ ᱞᱟᱹᱭ ᱠᱟᱱᱟ ᱡᱮ ᱫᱷᱚᱨᱚᱢ ᱫᱚ ᱫᱚᱨᱠᱟᱨ ᱥᱮ ᱵᱟᱝ ᱫᱚᱨᱠᱟᱨᱟ, ᱦᱮᱸ ᱥᱮ? ᱟᱫᱚ ᱡᱟᱦᱟᱸᱭ ᱠᱚᱣᱟᱜ ᱫᱷᱚᱨᱚᱢ ᱫᱚᱨᱠᱟᱨᱟ, ᱩᱱᱤᱭᱟᱜ ᱫᱚ ᱫᱚᱨᱠᱟᱨ ᱜᱮᱭᱟ, ᱡᱟᱦᱟᱸᱭ ᱠᱚᱣᱟᱜ ᱵᱟᱝ ᱫᱚᱨᱠᱟᱨᱟ, ᱛᱚ ᱩᱱᱤᱭᱟᱜ ᱫᱚ ᱵᱟᱝ ᱫᱚᱨᱠᱟᱨᱟ᱾ ᱡᱟᱦᱟᱸᱭ ᱠᱚᱣᱟᱜ ᱫᱷᱚᱨᱚᱢ ᱫᱚᱨᱠᱟᱨ, ᱥᱚᱝᱵᱤᱫᱷᱟᱱ ᱟᱹᱭᱫᱟᱹᱨ ᱮ ᱮᱢ ᱠᱟᱜᱼᱟ᱾ ᱮᱱᱛᱮ ᱪᱮᱫ ᱟᱵᱚᱨᱮᱱ ᱥᱟᱱᱛᱟᱲ ᱦᱚᱸ ᱡᱚᱛᱚ ᱫᱷᱚᱨᱚᱢ ᱨᱮᱜᱮ ᱢᱮᱱᱟᱜ ᱟᱠᱟᱫ ᱠᱚᱣᱟ᱾ ᱠᱷᱨᱤᱥᱴᱟᱱ ᱨᱮ ᱢᱮᱱᱟᱜ ᱟᱠᱟᱫ ᱠᱚᱣᱟ, ᱤᱥᱟᱹᱭ ᱨᱮ ᱢᱮᱱᱟᱜ ᱟᱠᱟᱫ ᱠᱚᱣᱟ, ᱢᱩᱥᱞᱤᱢ ᱨᱮ ᱢᱮᱱᱟᱜ ᱠᱚᱣᱟ, ᱦᱤᱱᱫᱩ ᱨᱮ ᱢᱮᱱᱟᱜ ᱠᱚᱣᱟ᱾ ᱦᱚᱨᱮ ᱠᱨᱤᱥᱱᱚ ᱠᱚᱫᱤᱱ ᱟᱸᱡᱚᱢᱮᱫ ᱛᱟᱦᱮᱸᱫ, ᱠᱤᱨᱛᱚᱱ ᱠᱚ ᱥᱮᱨᱮᱧᱟ ᱟᱵᱚᱨᱮᱱ ᱥᱟᱱᱛᱟᱲ ᱜᱚᱜᱚ ᱦᱚᱲ᱾ ᱪᱮᱫᱟᱜ ᱥᱮ ᱥᱚᱝᱵᱤᱫᱷᱟᱱ ᱨᱮ ᱟᱹᱭᱫᱟᱹᱨ ᱢᱮᱱᱟᱜᱼᱟ᱾ ᱛᱚ ᱡᱟᱦᱟᱸᱭᱟᱜ ᱫᱚᱨᱠᱟᱨ ᱢᱮᱱᱟᱜᱼᱟ ᱡᱟᱦᱟᱸᱴᱟᱜ ᱫᱷᱚᱨᱚᱢ, ᱩᱱᱤ ᱚᱱᱟ ᱫᱷᱚᱨᱚᱢ ᱨᱮ ᱪᱟᱞᱟᱣ ᱟᱠᱟᱱᱟᱭ, ᱪᱟᱞᱟᱣ ᱫᱟᱲᱮᱭᱟᱜᱼᱟᱭ᱾ ᱡᱟᱦᱟᱸᱭᱟᱜ ᱫᱚᱨᱠᱟᱨ ᱵᱟᱹᱱᱩᱜᱼᱟ, ᱩᱱᱤᱭᱟᱜ ᱫᱚᱨᱠᱟᱨ ᱵᱟᱹᱱᱩᱜᱼᱟ, ᱵᱟᱫᱽᱫᱷᱚᱛᱟᱢᱩᱞᱚᱠ ᱵᱟᱝ ᱠᱟᱱᱟ᱾ ᱪᱮᱫᱟᱜ ᱥᱮ ᱱᱚᱣᱟ ᱫᱤᱥᱚᱢ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, secular country. Our country is secular country. ᱴᱷᱤᱠ ᱜᱮᱭᱟ ᱜᱚᱝᱠᱮ, ᱫᱚᱨᱠᱟᱨ ᱢᱮᱱᱟᱜᱼᱟ᱾ ᱫᱷᱚᱨᱚᱢ ᱫᱚᱨᱠᱟᱨ ᱢᱮᱱᱟᱜᱼᱟ ᱥᱮ ᱵᱟᱹᱱᱩᱜᱼᱟ ᱜᱚᱝᱠᱮ? ᱵᱮᱥᱟ ᱪᱮ ᱤᱧ ᱞᱟᱹᱭ ᱠᱮᱫ ᱛᱚ, ᱱᱚᱣᱟ ᱫᱤᱥᱚᱢ ᱥᱮᱠᱩᱞᱟᱨ ᱠᱟᱱᱴᱨᱤ ᱠᱟᱱᱟ᱾ ᱤᱧ ᱫᱚ ᱚᱱᱟ ᱫᱚ ᱵᱟᱹᱧ ᱞᱟᱹᱭᱟ, ᱱᱚᱣᱟ ᱫᱤᱥᱚᱢ ᱥᱮᱠᱩᱞᱟᱨ ᱠᱟᱱᱴᱨᱤ ᱠᱟᱱᱟ, ᱦᱮᱸ ᱥᱮ? ᱡᱟᱦᱟᱸᱭᱟᱜ ᱫᱷᱚᱨᱚᱢ ᱫᱚᱨᱠᱟᱨᱟ, ᱩᱱᱤ ᱫᱷᱚᱨᱚᱢ ᱢᱟᱱᱟᱣ ᱢᱮ, ᱡᱟᱦᱟᱸᱭᱟᱜ ᱫᱚᱨᱠᱟᱨ ᱵᱟᱹᱱᱩᱜᱼᱟ, ᱦᱮᱸ ᱥᱮ, ᱩᱱᱤᱭᱟᱜ ᱵᱟᱝ ᱞᱟᱹᱠᱛᱤᱭᱟ᱾ ᱟᱢ ᱡᱮᱢᱚᱱ ᱚᱠᱚᱭ ᱡᱚᱵᱚᱨ ᱛᱮ ᱫᱷᱚᱨᱚᱢ ᱵᱟᱭ ᱢᱟᱱᱟᱣ ᱵᱟᱛᱟᱣ ᱦᱚᱪᱚᱭᱮᱫ ᱢᱮᱭᱟ, ᱦᱮᱸ ᱥᱮ ᱵᱟᱝ? ᱟᱢ ᱦᱚᱸ ᱮᱴᱟᱜ ᱦᱚᱲ ᱢᱟᱱᱟᱣᱟᱭ ᱢᱟᱱᱟᱣ, ᱟᱭᱟᱜ ᱯᱟᱨᱥᱚᱱᱟᱞ ᱢᱮᱴᱟᱨ ᱠᱟᱱᱟ᱾ ᱫᱚᱨᱠᱟᱨᱟ, ᱡᱟᱦᱟᱸ ᱦᱚᱲᱟᱜ ᱫᱚᱨᱠᱟᱨ ᱢᱮᱱᱟᱜ ᱟᱠᱟᱫ, ᱫᱚᱨᱠᱟᱨ ᱛᱟᱵᱚᱱ ᱯᱮ᱾ ᱡᱟᱦᱟᱸᱭ ᱦᱚᱲᱟᱜ ᱫᱚᱨᱠᱟᱨ ᱵᱟᱹᱱᱩᱜᱼᱟ, ᱩᱱᱤ ᱵᱟᱭ ᱫᱚᱨᱠᱟᱨᱚᱜᱼᱟ᱾ ᱱᱚᱰᱮ ᱠᱟᱛᱷᱟ ᱢᱟᱱᱮ ᱞᱟᱹᱭ ᱠᱟᱛᱮ ᱩᱱᱤᱢ ᱫᱚᱨᱠᱟᱨ ᱦᱚᱪᱚᱭᱮᱭᱟ, ᱦᱮᱸ ᱥᱮ? ᱚᱱᱟ ᱫᱚ ᱥᱚᱝᱵᱤᱫᱷᱟᱱ ᱵᱤᱨᱳᱫᱷᱤ ᱠᱟᱹᱢᱤ ᱠᱟᱱᱟ᱾ ᱦᱮᱸ ᱜᱚᱝᱠᱮ, ᱟᱹᱞᱤᱧ ᱛᱟᱨᱯᱚᱨᱮ ᱞᱤᱧ ᱞᱟᱹᱭ ᱥᱚᱝᱵᱤᱫᱷᱟᱱ ᱵᱤᱨᱳᱫᱷᱤ ᱠᱟᱹᱢᱤ ᱠᱟᱱᱟ᱾ ᱦᱮᱸ, ᱫᱷᱚᱨᱚᱢ ᱫᱚᱨᱠᱟᱨ ᱢᱮᱱᱟᱜᱼᱟ ᱥᱮ ᱵᱟᱹᱱᱩᱜᱼᱟ? ᱟᱵᱮᱱᱟᱜ ᱠᱟᱛᱷᱟ ᱛᱮ ᱪᱮᱫ ᱵᱮᱱ ᱞᱟᱹᱭᱟ, ᱢᱮᱱᱟᱜᱼᱟ ᱥᱮ ᱵᱟᱹᱱᱩᱜᱼᱟ? ᱢᱟᱱᱮ ᱟᱵᱮᱱ ᱞᱟᱹᱜᱤᱫ ᱫᱚ ᱵᱟᱹᱱᱩᱜᱼᱟ, ᱦᱚᱲ ᱞᱟᱹᱜᱤᱫ ᱫᱚ ᱢᱮᱱᱟᱜᱼᱟ, ᱦᱮᱸ ᱥᱮ? ᱱᱚᱣᱟ ᱜᱮᱵᱮᱱ ᱞᱟᱹᱭ? ᱢᱟᱱᱟᱣ ᱵᱟᱛᱟᱣ, ᱵᱟ, ᱵᱟ, ᱵᱟ᱾ ᱡᱟᱦᱟᱸᱭ ᱠᱚ ᱯᱳᱭᱞᱳ ᱩᱯᱨᱩᱢ ᱦᱩᱭᱩᱜ ᱠᱟᱱᱟ ᱢᱟᱱᱣᱟ᱾ ᱟᱢ ᱢᱟᱱᱣᱟ ᱞᱟᱹᱜᱤᱫ ᱢᱟᱱᱚᱵᱚᱛᱟ ᱞᱟᱹᱠᱛᱤᱭᱟ᱾ ᱫᱷᱚᱨᱚᱢ ᱨᱮᱱᱟᱜ ᱞᱟᱹᱠᱛᱤ ᱵᱟᱹᱱᱩᱜᱼᱟ ᱢᱟᱱᱣᱟ ᱞᱟᱹᱜᱤᱫ᱾ ᱢᱟᱱᱚᱵᱚᱛᱟ ᱜᱮ ᱡᱚᱛᱚ ᱠᱷᱚᱱ ᱢᱟᱨᱟᱝ᱾ ᱢᱟᱱᱚᱵᱤᱠᱛᱟ ᱢᱟᱨᱟᱝ, ᱢᱟᱱᱚᱵᱚᱛᱟ ᱢᱟᱨᱟᱝ᱾ ᱢᱟᱹᱱᱢᱤ ᱞᱟᱹᱜᱤᱫ ᱢᱟᱱᱚᱵᱚᱛᱟ᱾ ᱫᱷᱚᱨᱚᱢ ᱫᱚ ᱢᱟᱱᱟᱣ ᱨᱮᱱᱟᱜ ᱞᱟᱹᱠᱛᱤ ᱤᱧ ᱞᱟᱹᱭᱟ ᱛᱚ, ᱢᱟᱱᱚᱵᱚᱛᱟ ᱞᱟᱹᱜᱤᱫ ᱛᱮ, ᱢᱟᱹᱱᱢᱤ ᱞᱟᱹᱜᱤᱫ ᱛᱮ ᱢᱟᱱᱚᱵᱚᱛᱟ ᱫᱚᱨᱠᱟᱨᱟ, ᱫᱷᱟᱨᱢᱤᱠ ᱫᱚ ᱵᱟᱝ ᱫᱚᱨᱠᱟᱨ᱾ ᱥᱮ ᱫᱷᱚᱨᱚᱢ ᱫᱚ ᱵᱟᱝ ᱫᱚᱨᱠᱟᱨ᱾ ᱮᱵᱟᱨ ᱡᱟᱦᱟᱸᱭᱮ ᱠᱷᱚᱡᱚᱜᱼᱟ, ᱛᱚ ᱠᱷᱚᱡ ᱫᱟᱲᱮᱭᱟᱜᱼᱟᱭ, ᱱᱚᱣᱟ ᱵᱷᱟᱨᱚᱛ ᱫᱤᱥᱚᱢ ᱨᱮ ᱟᱹᱭᱫᱟᱹᱨ ᱢᱮᱱᱟᱜ ᱠᱟᱜᱼᱟ, ᱠᱷᱚᱡᱚᱜ ᱢᱮ᱾ ᱳᱠᱮ ᱜᱚᱝᱠᱮ, ᱟᱵᱮᱱᱟᱜ ᱞᱟᱹᱭ ᱫᱚ ᱱᱤᱭᱟᱹ ᱡᱮ ᱫᱷᱚᱨᱚᱢ ᱫᱚ ᱢᱟᱱᱟᱣ ᱠᱟᱛᱮ ᱫᱚ ᱠᱳᱱᱳ ᱞᱟᱵᱷ ᱫᱚ ᱵᱟᱹᱱᱩᱜᱼᱟ ᱢᱤᱫ ᱥᱮᱫ ᱛᱮᱫᱚ, ᱟᱵᱮᱱᱟᱜ ᱤᱭᱟᱹ ᱛᱮᱫᱚ, ᱦᱮᱸ ᱥᱮ? ᱚᱠᱟᱨᱤᱧ ᱞᱟᱹᱭ ᱠᱮᱜᱼᱟ? ᱢᱤᱫ ᱫᱷᱟᱣ ᱦᱚᱸ ᱵᱟᱹᱧ ᱞᱟᱹᱭ ᱠᱟᱜᱼᱟ᱾ ᱪᱮᱫᱟᱜ ᱮᱢ ᱞᱟᱫᱮᱭᱟᱹᱧ ᱠᱟᱱᱟ? ᱢᱤᱫ ᱫᱷᱟᱣ ᱦᱚᱸ ᱵᱟᱹᱧ ᱞᱟᱹᱭ ᱠᱟᱜᱼᱟ᱾ ᱤᱧ ᱢᱮᱱᱫᱟ, ᱢᱟᱹᱱᱢᱤ ᱞᱟᱹᱜᱤᱫ ᱢᱟᱱᱚᱵᱚᱛᱟ ᱫᱚᱨᱠᱟᱨᱟ, ᱫᱷᱚᱨᱚᱢ ᱵᱟᱝ ᱫᱚᱨᱠᱟᱨᱟ᱾ ᱡᱟᱦᱟᱸᱭ ᱠᱚᱣᱟᱜ ᱫᱷᱚᱨᱚᱢ ᱢᱟᱱᱟᱣ ᱵᱟᱛᱟᱣ ᱨᱮᱱᱟᱜ ᱯᱩᱨᱟᱹ ᱨᱤᱜᱤᱲ ᱢᱮᱱᱟᱜ ᱛᱟᱵᱚᱱᱟ, ᱩᱱᱠᱩ ᱫᱷᱚᱨᱚᱢ ᱢᱟᱱᱟᱣ ᱵᱟᱛᱟᱣ ᱫᱟᱲᱮᱭᱟᱜᱼᱟ ᱵᱚ᱾ ᱥᱚᱝᱵᱤᱫᱷᱟᱱ ᱨᱮ ᱟᱹᱭᱫᱟᱹᱨ ᱢᱮᱱᱟᱜ ᱟᱠᱟᱫ᱾ ᱤᱧ ᱚᱠᱟᱧ ᱞᱟᱹᱭ ᱠᱮᱜᱼᱟ? ᱤᱧ ᱢᱮᱱᱫᱟ, ᱢᱟᱱᱣᱟ ᱞᱟᱹᱜᱤᱫ ᱫᱷᱚᱨᱚᱢ ᱨᱮᱱᱟᱜ ᱞᱟᱹᱠᱛᱤ ᱵᱟᱹᱱᱩᱜᱼᱟ᱾ ᱢᱤᱫ ᱠᱟᱛᱷᱟ ᱨᱤᱧ ᱠᱞᱤᱭᱟᱨ ᱟᱠᱟᱫᱼᱟ᱾ ᱱᱚᱣᱟ ᱜᱮ ᱠᱟᱛᱷᱟ ᱫᱚ ᱪᱮᱫ ᱵᱩᱡᱷᱟᱹᱜ ᱠᱟᱱᱟ ᱜᱚᱝᱠᱮ? ᱢᱟᱱᱮ ᱢᱟᱱᱚᱵᱚᱛᱟ ᱤᱧ ᱫᱚ ᱢᱟᱱᱣᱟ ᱠᱟᱛᱷᱟᱧ ᱞᱟᱹᱭᱫᱟ᱾ ᱤᱧ ᱢᱮᱱᱫᱟ, ᱤᱧ ᱢᱟᱱᱣᱟ ᱠᱟᱹᱱᱟᱹᱧ, ᱦᱮᱸ ᱥᱮ? ᱟᱢ ᱦᱚᱸ ᱢᱟᱱᱣᱟ ᱠᱟᱱᱟᱢ᱾ ᱢᱟᱱᱣᱟ ᱞᱟᱹᱜᱤᱫ ᱢᱟᱱᱚᱵᱚᱛᱟ ᱫᱚᱨᱠᱟᱨ, ᱫᱷᱟᱨᱢᱤᱠᱛᱟ ᱫᱚ ᱵᱟᱝ᱾ ᱮᱵᱟᱨ ᱟᱢ ᱡᱩᱫᱤᱢ ᱢᱮᱱᱫᱟ, "ᱵᱟᱝ, ᱤᱧ ᱫᱚ ᱢᱟᱱᱚᱵᱛᱟ ᱵᱟᱝ ᱫᱚᱨᱠᱟᱨ, ᱤᱧ ᱫᱚ ᱫᱷᱟᱨᱢᱤᱠᱛᱟ ᱫᱚᱨᱠᱟᱨ", most welcome, thank you so much, thank you so much. ᱳᱠᱮ, ᱳᱠᱮ ᱜᱚᱝᱠᱮ᱾ ᱛᱟᱨᱯᱚᱨ ᱡᱟᱦᱟᱸ ᱡᱤᱱᱤᱥ ᱟᱹᱞᱤᱧ ᱞᱤᱧ ᱞᱟᱹᱭ ᱞᱟᱜᱟᱫᱚᱜ ᱠᱟᱱᱟ ᱡᱮ ᱫᱷᱚᱨᱚᱢ ᱛᱮ ᱥᱟᱱᱟᱢ ᱡᱟᱹᱛᱤ ᱨᱮᱱ ᱦᱚᱲ ᱠᱚ ᱡᱩᱢᱤᱫᱚᱜ ᱠᱟᱱᱟ, ᱛᱚ ᱟᱵᱮᱱ ᱫᱚᱵᱮᱱ ᱞᱟᱹᱭᱫᱟ ᱡᱮ ᱵᱟᱝ ᱠᱚ ᱡᱩᱢᱤᱫᱚᱜ ᱠᱟᱱᱟ, ᱠᱤᱱᱛᱩ ᱧᱮᱞ ᱧᱟᱢᱚᱜ ᱠᱟᱱᱟ᱾ ᱟᱨᱦᱚᱸᱧ ᱞᱟᱹᱭᱟᱫ ᱢᱮᱭᱟ ᱚᱱᱟ᱾ ᱦᱮᱸ, ᱳᱠᱮ, ᱠᱞᱤᱭᱟᱨ ᱦᱚᱪᱚ ᱞᱤᱧ ᱵᱮᱱ, ᱞᱟᱹᱭ ᱠᱟᱫᱟ ᱵᱮᱱ ᱡᱮ, ᱦᱮᱸ, ᱡᱮ ᱵᱟᱝ ᱠᱚ ᱡᱩᱢᱤᱫᱚᱜ ᱠᱟᱱᱟ, ᱟᱵᱮᱱ ᱫᱚᱵᱮᱱ ᱞᱟᱹᱭ ᱠᱟᱫᱟ, ᱦᱮᱸ ᱥᱮ? ᱛᱚ ᱟᱹᱞᱤᱧ ᱞᱤᱧ ᱞᱟᱹᱭ ᱞᱮᱜᱮ ᱠᱟᱹᱴᱤᱡ᱾ ᱡᱟᱦᱟᱸ ᱡᱤᱱᱤᱥ ᱦᱩᱭᱩᱜ ᱠᱟᱱᱟ, ᱫᱷᱚᱨᱚᱢ ᱛᱮᱠᱚ ᱡᱩᱢᱤᱫᱚᱜ ᱠᱟᱱᱟ, ᱚᱱᱟ ᱨᱮᱱᱟᱜ ᱮᱠᱡᱟᱢᱯᱮᱞ ᱠᱟᱹᱴᱤᱡ ᱞᱤᱧ ᱞᱟᱹᱭ ᱞᱮᱜᱮ, ᱦᱮᱸ ᱥᱮ? ᱛᱟᱨᱯᱚᱨᱮ ᱟᱹᱞᱤᱧ ᱫᱚ ᱠᱚᱱᱴᱤᱱᱤᱭᱩ ᱤᱫᱤ ᱦᱩᱭᱩᱜ ᱠᱟᱱᱟ᱾ ᱛᱟᱨᱯᱚᱨᱮ ᱡᱮᱢᱚᱱ ᱦᱟᱡᱽ ᱢᱮᱱᱟᱜᱼᱟ, ᱡᱮ ᱢᱩᱥᱞᱤᱢ ᱠᱚᱣᱟᱜ, ᱚᱱᱠᱟ ᱞᱮᱠᱟ ᱦᱤᱱᱫᱩ ᱠᱚᱣᱟᱜ ᱢᱮᱱᱟᱜ ᱛᱟᱠᱚᱣᱟ, ᱦᱤᱱᱫᱩ ᱠᱚᱦᱚᱸ ᱠᱚ ᱢᱟᱱᱟᱣ ᱮᱫᱟ, ᱦᱮᱸ ᱥᱮ, ᱫᱷᱚᱨᱚᱢ ᱠᱚᱨᱚᱢ ᱚᱱᱠᱟ ᱞᱮᱠᱟᱱᱟᱜ ᱢᱟᱱᱟᱣ ᱫᱟᱠᱚ ᱵᱚᱪᱷᱚᱨ ᱠᱮ ᱵᱚᱪᱷᱚᱨ᱾ ᱛᱟᱨᱯᱚᱨ ᱢᱚᱥᱡᱤᱫ, ᱜᱤᱨᱡᱟ ᱢᱮᱱᱟᱜ ᱛᱟᱠᱚᱣᱟ, ᱢᱚᱱᱫᱤᱨ, ᱚᱱᱠᱟ ᱞᱮᱠᱟ, ᱢᱟᱱᱮ ᱚᱱᱠᱟ ᱞᱮᱠᱟᱱ ᱧᱮᱞ ᱧᱟᱢ ᱠᱟᱱᱟ, ᱚᱱᱠᱟᱱ ᱡᱟᱭᱜᱟ ᱠᱚ ᱪᱟᱞᱟᱜ ᱠᱟᱱᱟ, ᱦᱮᱸ ᱥᱮ᱾ ᱛᱚ ᱟᱵᱮᱱ ᱫᱚᱵᱮᱱ ᱞᱟᱹᱭᱫᱟ ᱡᱮ ᱵᱟᱝ ᱠᱚ ᱢᱟᱱᱟᱣ ᱮᱫᱟ, ᱠᱤᱱᱛᱩ ᱚᱱᱟ ᱠᱷᱮᱛᱨᱮ ᱫᱚ ᱧᱮᱞ ᱧᱟᱢᱚᱜ ᱠᱟᱱᱟ ᱡᱮ ᱢᱟᱱᱟᱣ ᱫᱟᱠᱚ, ᱡᱮ ᱚᱸᱰᱮ ᱦᱚᱸᱠᱚ ᱡᱩᱢᱤᱫᱚᱜ ᱠᱟᱱᱟ ᱦᱚᱲ ᱠᱚ, ᱦᱮᱸ ᱥᱮ᱾ ᱛᱚ ᱚᱱᱟ ᱫᱚ ᱴᱷᱤᱠ ᱜᱮᱭᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱡᱮ ᱵᱮᱱ ᱞᱟᱹᱭᱫᱟ ᱡᱮ ᱵᱚᱸᱜᱟ ᱵᱩᱨᱩ ᱫᱚ ᱟᱸᱫᱷᱟ ᱯᱟᱹᱛᱭᱟᱹᱣ ᱠᱟᱱᱟ, ᱡᱮ ᱵᱚᱸᱜᱟ ᱵᱩᱨᱩ ᱫᱚ ᱵᱟᱹᱱᱩᱜ ᱠᱚᱣᱟ᱾ ᱵᱟ, ᱚᱸᱰᱮ ᱟᱢ ᱚᱸᱰᱮ ᱵᱷᱩᱞᱮᱢ ᱠᱳᱴ ᱤᱫᱤ ᱠᱮᱫᱟ᱾ ᱚᱸᱰᱮ ᱡᱟᱦᱟᱸᱢ ᱠᱳᱴ ᱠᱮᱫᱟ, ᱚᱱᱟ ᱵᱷᱩᱞᱮᱢ ᱠᱳᱴ ᱠᱮᱫᱟ᱾ ᱚᱱᱟ ᱵᱷᱩᱞ ᱟᱞᱚᱢ ᱠᱳᱴᱟ, ᱡᱟᱦᱟᱸᱧ ᱞᱟᱹᱭ ᱠᱟᱜ ᱚᱱᱟᱜᱮ ᱠᱳᱴ ᱢᱮ, ᱚᱱᱟ ᱵᱷᱩᱞ ᱟᱞᱚᱢ ᱠᱳᱴᱟ᱾ ᱤᱧ ᱢᱮᱱᱫᱟ ᱦᱤᱱᱫᱩ ᱫᱷᱚᱨᱚᱢ ᱨᱮᱱᱟᱜ ᱠᱟᱱᱟ ᱱᱟᱥᱮ, ᱦᱮᱸ ᱥᱮ? ᱱᱟᱥᱮ ᱥᱚᱢᱚᱭ ᱤᱢᱟᱹᱧ ᱢᱮ᱾ ᱡᱩᱫᱤ ᱛᱟᱲᱟᱦᱩᱲᱟᱹ ᱢᱮᱱᱟᱜ ᱠᱷᱟᱱ ᱫᱚ ᱛᱟᱦᱚᱞᱮ ᱯᱚᱨᱮ ᱞᱟᱝ ᱠᱚᱨᱟᱣᱟ ᱵᱚᱨᱚᱝ᱾ ᱟᱨ ᱡᱩᱫᱤ ᱥᱚᱢᱚᱭ ᱢᱮᱱᱟᱜ ᱠᱷᱟᱱ ᱛᱟᱦᱚᱞᱮ ᱠᱟᱹᱴᱤᱡ ᱥᱚᱢᱚᱭ ᱠᱟᱛᱮ ᱨᱚᱲ ᱜᱮᱞᱟᱝ, ᱨᱚᱲ ᱟᱞᱟᱝ᱾ ᱠᱟᱹᱴᱤᱡ ᱰᱤᱥᱠᱟᱥᱚᱱ ᱟᱞᱟᱝ ᱥᱚᱢᱚᱭ ᱧᱚᱜ ᱠᱟᱛᱮ᱾ ᱤᱧᱟᱹᱜ ᱢᱮᱱ ᱫᱚ ᱡᱮ ᱦᱤᱱᱫᱩ ᱫᱷᱚᱨᱚᱢ ᱡᱟᱦᱟᱸᱢ ᱞᱟᱹᱭ ᱠᱮᱜᱼᱟ, ᱱᱚᱣᱟ ᱦᱤᱱᱫᱩ ᱫᱷᱚᱨᱚᱢ ᱨᱮᱜᱮ ᱟᱹᱰᱤ ᱜᱟᱱ ᱠᱟᱥᱴ ᱫᱚᱠᱚ ᱦᱟᱹᱴᱤᱧ ᱠᱟᱫ ᱠᱚᱣᱟ᱾ ᱛᱚ ᱡᱩᱢᱤᱫ ᱚᱠᱟᱨᱮ ᱦᱩᱭᱱᱟ? ᱡᱩᱢᱤᱫ ᱚᱠᱟᱨᱮ ᱦᱩᱭᱱᱟ? ᱚᱱᱟ ᱦᱤᱱᱫᱩ ᱨᱮᱜᱮ ᱵᱨᱟᱦᱢᱚᱱ ᱪᱮᱛᱟᱱ ᱨᱮᱠᱚ ᱫᱚᱦᱚ ᱟᱠᱟᱫ ᱠᱚᱣᱟ᱾ ᱯᱩᱱᱭᱟ ᱯᱩᱱᱭᱟ ᱠᱟᱥᱴ ᱠᱚ ᱵᱟᱠᱷᱨᱟ ᱟᱠᱟᱫ ᱠᱚᱣᱟ᱾ ᱚᱸᱰᱮ ᱜᱮ ᱵᱟᱠᱷᱨᱟ ᱢᱮᱱᱟᱜᱼᱟ, ᱟᱠᱚ ᱫᱚ ᱪᱮᱛᱟᱱ ᱨᱮ ᱢᱮᱱᱟᱜ ᱟᱠᱟᱫ ᱠᱚᱣᱟ᱾ ᱚᱸᱰᱮ ᱜᱮ ᱵᱟᱠᱷᱨᱟ ᱢᱮᱱᱟᱜ ᱟᱠᱟᱫ ᱠᱚᱣᱟ᱾ ᱚᱱᱟ ᱫᱚ ᱡᱩᱢᱤᱫ ᱞᱟᱹᱭᱚᱜᱼᱟ? ᱱᱚᱛᱮ ᱞᱟᱛᱟᱨ ᱨᱮᱱ ᱫᱚ ᱟᱠᱚ ᱪᱮᱛᱟᱱ ᱨᱮ ᱢᱮᱱᱟᱜ ᱠᱚᱣᱟ, ᱞᱟᱛᱟᱨ ᱨᱮᱱ ᱫᱚ ᱢᱮᱱ ᱫᱟᱠᱚ ᱩᱱᱠᱩ ᱦᱚᱸ ᱫᱷᱚᱨᱚᱢ ᱤᱭᱟᱹ ᱠᱟᱱᱟ ᱠᱚ, ᱢᱟᱱᱮ ᱦᱤᱱᱫᱩ ᱠᱟᱱ ᱜᱮᱭᱟ ᱠᱚ᱾ ᱟᱨ ᱱᱩᱠᱩ ᱡᱟᱦᱟᱸᱭ ᱵᱨᱟᱦᱢᱚᱱ ᱢᱮᱱᱟᱜ ᱟᱠᱟᱫ ᱠᱚᱣᱟ, ᱱᱩᱠᱩ ᱢᱮᱱᱫᱟ ᱡᱚᱛᱚ ᱠᱷᱚᱱ ᱢᱟᱨᱟᱝ ᱟᱠᱚ᱾ ᱛᱟᱦᱞᱮ ᱩᱱᱤ ᱫᱚ ᱢᱟᱨᱟᱝ, ᱱᱩᱭ ᱫᱚ ᱠᱟᱹᱴᱤᱡ ᱮᱱᱟ, ᱪᱤᱠᱟᱹᱛᱮ ᱦᱩᱭᱱᱟ? ᱛᱚ ᱡᱩᱢᱤᱫ ᱫᱚ ᱚᱠᱟᱨᱮ ᱦᱩᱭᱱᱟ? ᱛᱤᱦᱤᱧ ᱦᱚᱸ ᱩᱱᱠᱩ ᱵᱨᱟᱦᱢᱚᱱ ᱱᱩᱠᱩ ᱡᱟᱦᱟᱸᱭ ᱢᱩᱪᱤ, ᱢᱮᱛᱷᱚᱨ, ᱵᱟᱹᱣᱨᱤ, ᱦᱮᱸ ᱥᱮ, ᱱᱩᱠᱩ ᱰᱚᱢ, ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱱᱩᱠᱩ, ᱦᱮᱸ ᱥᱮ, ᱱᱩᱠᱩ ᱚᱲᱟᱜ ᱨᱮ ᱫᱟᱠᱟ ᱵᱟᱠᱚ ᱡᱚᱢᱟ? ᱱᱩᱠᱩ ᱥᱟᱶᱛᱮ ᱜᱟᱛᱮ ᱵᱟᱠᱚ ᱜᱟᱛᱮᱜᱼᱟ? ᱡᱩᱢᱤᱫᱚᱜ ᱪᱤᱠᱟᱹᱛᱮ? ᱪᱮᱥᱴᱟ ᱠᱚ ᱟᱹᱰᱤ ᱜᱟᱱ ᱵᱟᱠᱷᱨᱟ ᱢᱮᱱᱟᱜ ᱠᱚᱣᱟ᱾ ᱢᱩᱥᱞᱤᱢ ᱱᱟᱥᱮᱭᱟᱜ, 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 ᱚᱱᱟᱛᱤᱧ ᱢᱮᱱᱫᱟ, ᱱᱟᱥᱮᱭᱟᱜ, ᱱᱟᱥᱮᱭᱟᱜ, ᱚᱱᱟᱛᱤᱧ ᱢᱮᱱᱫᱟ, ᱥᱚᱢᱚᱭ ᱡᱩᱫᱤ ᱢᱮᱱᱟᱜ ᱠᱷᱟᱱ, ᱮᱱᱠᱷᱟᱱ ᱨᱚᱯᱚᱲ ᱜᱟᱱᱚᱜᱼᱟ, ᱟᱨ ᱨᱚᱯᱚᱲ ᱠᱷᱟᱱ ᱫᱚ ᱰᱤᱥᱠᱟᱥᱚᱱ ᱯᱩᱨᱟᱹ ᱯᱷᱩᱞ ᱦᱩᱭᱩᱜ ᱫᱚᱨᱠᱟᱨ ᱠᱟᱱᱟ᱾ ᱟᱛᱨᱟ ᱟᱛᱨᱟ ᱫᱚ ᱵᱟᱝ᱾ ᱞᱟᱹᱭᱟᱹᱧ, ᱡᱮᱢᱚᱱ ᱢᱩᱥᱞᱤᱢ ᱨᱮᱦᱚᱸ ᱥᱮᱭᱟ ᱢᱩᱥᱞᱤᱢ ᱟᱞᱟᱜᱽ ᱜᱮᱭᱟ ᱠᱚ, ᱢᱩᱥᱞᱤᱢ ᱟᱞᱟᱜᱽ ᱜᱮᱭᱟ ᱠᱚ, ᱱᱚᱣᱟ ᱨᱮᱦᱚᱸ ᱵᱟᱠᱷᱨᱟ ᱢᱮᱱᱟᱜ ᱟᱠᱟᱫᱼᱟ᱾ ᱡᱩᱢᱤᱫ ᱫᱚ ᱚᱠᱟᱨᱮ ᱢᱮᱱᱟᱜ ᱟᱠᱟᱫᱼᱟ? ᱡᱩᱢᱤᱫ ᱫᱚ ᱚᱠᱟᱨᱮ ᱢᱮᱱᱟᱜ ᱟᱠᱟᱫᱼᱟ? ᱩᱱᱠᱩ ᱨᱮᱦᱚᱸ ᱡᱩᱢᱤᱫ ᱵᱟᱹᱱᱩᱜᱼᱟ, ᱩᱱᱠᱩ ᱨᱮᱦᱚᱸ ᱵᱟᱠᱷᱨᱟ ᱢᱮᱱᱟᱜ ᱟᱠᱟᱫᱼᱟ᱾ ᱦᱳᱭ᱾ ᱚᱱᱟᱞᱤᱧ ᱞᱟᱹᱭ ᱞᱮᱜᱮ, ᱚᱠᱟᱨᱮ ᱡᱩᱢᱤᱫᱚᱜ ᱠᱟᱱᱟ ᱠᱚ᱾ ᱡᱚᱠᱷᱚᱱ ᱜᱮ ᱟᱠᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱚᱸᱜᱟ ᱵᱩᱨᱩ ᱠᱟᱹᱢᱤ ᱦᱚᱨᱟ ᱦᱩᱭᱩᱜ ᱛᱟᱠᱚᱣᱟ, ᱦᱮᱸ ᱥᱮ, ᱛᱚ ᱩᱱ ᱥᱚᱢᱚᱭ ᱫᱚ ᱥᱟᱱᱟᱢ ᱡᱟᱹᱛᱤ ᱨᱮᱱ ᱦᱚᱲ ᱠᱚ ᱦᱤᱡᱩᱜ ᱟᱠᱚ, ᱢᱤᱫ ᱥᱟᱶ ᱛᱮᱠᱚ ᱢᱟᱱᱟᱣᱟ, ᱦᱮᱸ ᱥᱮ᱾ ᱢᱟᱱᱮ ᱟᱠᱚᱣᱟᱜ ᱡᱟᱦᱟᱸ ᱫᱷᱚᱨᱚᱢ ᱠᱟᱱᱟ, ᱟᱠᱚᱨᱮᱱ ᱡᱟᱦᱟᱸᱭ ᱵᱚᱸᱜᱟ ᱵᱩᱨᱩ ᱠᱟᱱᱟ, ᱩᱱᱠᱩ ᱜᱮᱠᱚ ᱢᱟᱱᱟᱣᱮᱭᱟ, ᱥᱮ ᱮᱴᱟᱜ ᱵᱚᱸᱜᱟ ᱵᱩᱨᱩ ᱠᱚ ᱢᱟᱱᱟᱣ ᱠᱚᱣᱟ? ᱚᱱᱠᱟ ᱵᱮᱱ ᱧᱮᱞ ᱠᱟᱫᱟ ᱡᱮ ᱱᱩᱭ ᱫᱚ ᱦᱤᱱᱫᱩ ᱠᱟᱱᱟᱭ? ᱟᱨᱮ ᱵᱟᱹᱵᱩ, ᱵᱚᱸᱜᱟ ᱢᱟᱱᱟᱣ ᱠᱟᱛᱮ ᱪᱮᱫ ᱦᱩᱭᱩᱜᱼᱟ? ᱱᱚᱛᱮ ᱟᱢᱮ ᱥᱚᱥᱚᱱᱮᱫ ᱫᱚ, ᱱᱚᱛᱮ ᱚᱸᱰᱮ ᱛᱤᱨᱞᱟᱹ ᱦᱚᱯᱚᱱᱮ ᱵᱚᱸᱜᱟᱣᱟᱭ ᱠᱟᱱᱟ, ᱦᱮᱸ ᱥᱮ? ᱠᱟᱹᱞᱤ ᱠᱷᱚᱱᱟᱜ ᱮᱛᱚᱦᱚᱵ ᱠᱟᱛᱮ ᱥᱚᱨᱚᱥᱚᱛᱤ ᱠᱷᱚᱱᱟᱜ, ᱞᱚᱠᱠᱷᱤ ᱠᱷᱚᱱᱟᱜ ᱡᱚᱛᱚᱭ ᱮᱦᱚᱵᱮᱫ ᱠᱟᱱᱟ᱾ ᱟᱨ ᱛᱤᱨᱞᱟᱹ ᱦᱚᱯᱚᱱ ᱫᱚ ᱜᱳᱞᱟᱢ ᱠᱟᱛᱮ ᱫᱚᱦᱚ ᱟᱠᱟᱫᱮᱭᱟ, ᱥᱚᱥᱚᱱᱮ ᱠᱟᱱᱟᱭ, ᱱᱟᱦᱟᱪᱟᱨᱮ ᱠᱟᱱᱟᱭ, ᱯᱚᱱ ᱯᱨᱚᱛᱷᱟ ᱧᱩᱛᱩᱢ ᱠᱟᱛᱮ ᱱᱟᱦᱟᱪᱟᱨᱮ ᱠᱟᱱᱟᱭ, ᱡᱩᱸᱰᱤ ᱜᱚᱡᱮ ᱠᱟᱱᱟᱭ᱾ ᱱᱚᱣᱟ ᱧᱮᱞ ᱢᱮ᱾ ᱢᱟᱱᱮ ᱠᱟᱛᱷᱟ ᱫᱚ ᱱᱚᱣᱟ ᱦᱩᱭᱱᱟ ᱡᱮ, ᱢᱟᱱᱮ ᱪᱮᱫ ᱤᱧ ᱢᱮᱱᱟ, ᱢᱟᱱᱮ ᱢᱤᱫᱴᱮᱱ ᱦᱚᱲᱮ, ᱱᱟᱥᱮ ᱦᱩᱰᱤᱧ ᱢᱟᱪᱷᱟ, ᱢᱤᱫᱴᱮᱱ ᱦᱚᱲ ᱵᱤᱧ ᱠᱚ ᱜᱮᱨ ᱞᱮᱫᱮᱭᱟ᱾ ᱟᱫᱚ ᱵᱤᱧ ᱠᱚ ᱜᱮᱨ ᱠᱟᱫᱮ ᱠᱷᱟᱱ ᱚᱠᱟ ᱨᱮᱠᱚ ᱜᱮᱨ ᱠᱟᱫᱮᱭᱟ? ᱵᱟᱝᱢᱟ ᱚᱱᱟ ᱢᱮᱫ ᱠᱩᱴᱤ ᱴᱷᱮᱡ ᱠᱚ ᱜᱮᱨ ᱠᱟᱫᱮᱭᱟ᱾ ᱢᱤᱫ ᱦᱚᱲᱮ ᱦᱮᱡ ᱮᱱᱟ, ᱥᱮ ᱜᱚᱡ ᱮᱱᱟ᱾ ᱦᱮᱸ, ᱵᱤᱧ ᱠᱚ ᱜᱮᱨ ᱞᱮᱫᱮᱭᱟ᱾ ᱟᱫᱚ ᱵᱤᱧ ᱠᱚ ᱜᱮᱨ ᱞᱮᱫᱮ ᱠᱷᱟᱱ ᱫᱚ ᱛᱟᱦᱞᱮ ᱦᱟᱯᱮ ᱱᱟᱥᱮᱭᱟᱜ᱾ ᱟᱸᱡᱚᱢᱚᱜ ᱠᱟᱱᱟ ᱱᱤᱛᱚᱜ? ᱟᱸᱡᱚᱢᱚᱜ ᱠᱟᱱᱟ ᱠᱳᱱᱳ ᱵᱟᱹᱵᱩ? ᱜᱚᱝᱠᱮ, ᱪᱮᱫ ᱤᱧ ᱢᱮᱱᱫᱟ ᱜᱚᱝᱠᱮ, ᱢᱟᱱᱮ ᱜᱚᱵᱷᱤᱨ ᱥᱮᱫ ᱵᱮᱱ ᱵᱚᱞᱚ ᱞᱮᱱᱠᱷᱟᱱ ᱫᱚ ᱟᱹᱰᱤ ᱵᱟᱝ, ᱤᱧᱟᱹᱜ ᱨᱚᱲ ᱟᱸᱡᱚᱢᱚᱜ ᱠᱟᱱᱟ ᱥᱮ ᱵᱟᱝ? ᱤᱧᱟᱹᱜ ᱨᱚᱲ ᱟᱸᱡᱚᱢᱚᱜ ᱠᱟᱱᱟ ᱥᱮ ᱵᱟᱝ? ᱟᱸᱡᱚᱢᱚᱜ ᱠᱟᱱᱟ᱾ ᱛᱟᱦᱞᱮ ᱱᱟᱥᱮᱧ ᱯᱩᱨᱟᱹᱣ ᱜᱚᱫ ᱜᱮ, ᱢᱤᱫ ᱠᱟᱛᱷᱟ ᱨᱮᱱᱟᱜ ᱠᱟᱱᱟ᱾ ᱛᱚ ᱩᱱᱤ ᱦᱚᱲ ᱡᱚᱠᱷᱚᱱᱮ ᱞᱟᱹᱭ ᱠᱩᱞᱤ ᱠᱮᱫᱮᱭᱟ ᱡᱮ ᱪᱤᱞᱤ, ᱪᱤᱠᱟᱹᱛᱮ ᱜᱚᱡ ᱮᱱᱟᱭ? ᱢᱮᱱᱫᱟ, "ᱵᱤᱧ ᱠᱚ ᱜᱮᱨ ᱞᱮᱫᱮᱭᱟ᱾" "ᱚᱠᱟ ᱴᱷᱮᱡ ᱠᱚ ᱜᱮᱨ ᱞᱮᱫᱮᱭᱟ?" "ᱚ, ᱢᱮᱫ ᱠᱩᱴᱤ ᱪᱮᱛᱟᱱ ᱨᱮ᱾" ᱟᱪᱪᱷᱟ, ᱢᱮᱫ ᱛᱚ ᱵᱟᱧᱪᱟᱣ ᱟᱠᱟᱱ ᱛᱟᱭᱟ᱾ ᱵᱷᱟᱹᱭ, ᱢᱮᱫ ᱵᱟᱧᱪᱟᱣᱮᱱ ᱟᱨ ᱪᱟᱵᱟᱭᱮᱱ, ᱦᱚᱲ ᱛᱚ ᱜᱚᱡ ᱮᱱᱟᱭ, ᱦᱚᱲ ᱛᱚ ᱜᱚᱡ ᱟᱠᱟᱱᱟ᱾ ᱱᱚᱰᱮ ᱟᱵᱚ ᱵᱚ ᱞᱟᱹᱭᱮᱫᱼᱟ, ᱱᱤᱛᱚᱜ ᱵᱟᱠᱷᱟᱡ ᱟᱵᱚ ᱡᱮ ᱵᱟᱝ ᱩᱱᱤ ᱛᱚ ᱡᱩᱢᱤᱫᱚᱜ ᱠᱟᱱᱟ ᱠᱚ, ᱚᱠᱟᱨᱮ ᱡᱩᱢᱤᱫᱚᱜ ᱠᱟᱱᱟ? ᱢᱤᱫᱴᱮᱱ ᱦᱚᱸ ᱡᱩᱢᱤᱫ ᱵᱟᱹᱱᱩᱜ ᱟᱱᱟ᱾ ᱵᱚᱸᱜᱟ ᱵᱩᱨᱩ ᱥᱚᱢᱚᱭ ᱠᱚ ᱡᱩᱢᱤᱫᱚᱜ ᱠᱟᱱᱟ, ᱵᱚᱸᱜᱟ ᱵᱩᱨᱩ ᱡᱩᱢᱤᱫ ᱠᱟᱛᱮ ᱪᱮᱫ ᱦᱩᱭᱩᱜ ᱠᱟᱱᱟ? ᱚᱸᱰᱮ ᱟᱱᱫᱷᱵᱤᱥᱣᱟᱥ ᱦᱩᱭᱩᱜ ᱠᱟᱱᱟ᱾ ᱚᱸᱰᱮ ᱟᱸᱫᱷᱟ ᱯᱟᱹᱛᱭᱟᱹᱣ ᱨᱮ ᱤᱭᱟᱹ ᱠᱟᱱᱟ ᱡᱮ ᱦᱮᱸ, ᱱᱚᱰᱮ ᱥᱚᱨᱚᱥᱚᱛᱤ ᱯᱩᱡᱟᱹᱣᱟᱭ ᱢᱮ, ᱤᱱᱟᱹ ᱛᱟᱭᱚᱢ ᱟᱢ ᱜᱮᱭᱟᱱ ᱜᱮ ᱜᱮᱭᱟᱱᱮᱢ ᱧᱟᱢᱟ᱾ ᱱᱚᱣᱟ ᱡᱩᱢᱤᱫ ᱦᱩᱭᱱᱟ? ᱟᱸᱫᱷᱟ ᱯᱟᱹᱛᱭᱟᱹᱣ ᱛᱮ ᱡᱩᱢᱤᱫ ᱦᱩᱭᱩᱜᱼᱟ? ᱥᱚᱵ ᱱᱚᱣᱟ ᱰᱷᱟᱠᱚᱥᱟᱞᱟ ᱠᱟᱱᱟ, ᱯᱟᱠᱷᱟᱱᱰᱤ ᱠᱟᱱᱟ, ᱱᱚᱣᱟ ᱟᱸᱫᱷᱟ ᱯᱟᱹᱛᱭᱟᱹᱣ ᱠᱟᱛᱷᱟ ᱠᱟᱱᱟ᱾ ᱟᱨ ᱱᱚᱣᱟ ᱠᱷᱟᱹᱛᱤᱨ ᱜᱮ ᱥᱟᱭᱮᱱᱴᱤᱯᱷᱤᱠ ᱴᱮᱢᱯᱟᱨᱟᱢᱮᱱᱴ ᱯᱟᱥᱱᱟᱣ ᱟᱹᱰᱤ ᱞᱟᱹᱠᱛᱤ ᱢᱮᱱᱟᱜ ᱟᱠᱟᱫᱟ᱾ ᱥᱟᱭᱮᱱᱴᱤᱯᱷᱤᱠ ᱴᱮᱢᱯᱟᱨᱟᱢᱮᱱᱴ ᱞᱮᱠᱟᱛᱮ ᱩᱭᱦᱟᱹᱨ ᱟᱹᱰᱤ ᱞᱟᱹᱠᱛᱤ ᱢᱮᱱᱟᱜ ᱟᱠᱟᱫᱟ᱾ ᱜᱚᱢᱠᱮ, ᱟᱵᱮᱱ ᱡᱟᱦᱟᱸ ᱵᱮᱱ ᱞᱟᱹᱭᱮᱫᱟ, ᱚᱱᱟ ᱦᱚᱸ ᱴᱷᱤᱠ ᱜᱮᱵᱮᱱ ᱞᱟᱹᱭᱮᱫᱟ, ᱴᱷᱤᱠ ᱜᱮᱭᱟ᱾ ᱡᱟᱦᱟᱸ ᱡᱤᱱᱤᱥ ᱦᱩᱭᱩᱜ ᱠᱟᱱᱟ, ᱫᱤᱥᱚᱢ ᱨᱮ ᱵᱷᱟᱜᱮ ᱦᱚᱲ ᱦᱚᱸ ᱢᱮᱱᱟᱜ ᱠᱚᱣᱟ, ᱵᱟᱹᱲᱤᱡ ᱦᱚᱲ ᱦᱚᱸ ᱢᱮᱱᱟᱜ ᱠᱚᱣᱟ᱾ ᱟᱵᱮᱱ ᱫᱚ ᱢᱤᱫᱴᱮᱱ ᱵᱟᱹᱲᱤᱡ ᱦᱚᱲ ᱠᱟᱱᱟᱭ, ᱦᱮᱸ ᱥᱮ? ᱛᱚ ᱩᱱᱤ ᱠᱷᱟᱹᱛᱤᱨ ᱫᱚ ᱟᱵᱮᱱ ᱫᱚ ᱜᱚᱴᱟ ᱫᱤᱥᱚᱢ ᱦᱚᱲ ᱫᱚ ᱵᱟᱵᱮᱱ ᱵᱟᱹᱲᱤᱡ ᱫᱟᱲᱮᱭᱟᱠᱚᱣᱟ, ᱦᱮᱸ ᱥᱮ ᱵᱟᱝ? ᱪᱮᱫ ᱵᱮᱱ ᱞᱟᱹᱭᱟ ᱜᱚᱢᱠᱮ? ᱢᱟᱱᱮ ᱡᱟᱦᱟᱸ ᱛᱤᱱᱟᱹᱜ ᱚᱱᱠᱟ ᱞᱮᱠᱟᱱ ᱠᱚ ᱠᱟᱹᱢᱤ ᱦᱚᱨᱟᱭᱮᱫ ᱠᱚ, ᱠᱚᱨᱟᱣᱮᱫ᱾ ᱤᱧᱟᱹᱜ ᱢᱮᱱ ᱫᱚ ᱦᱩᱭᱩᱜ ᱠᱟᱱᱟ, ᱟᱢ ᱡᱟᱦᱟᱸ ᱴᱚᱯᱤᱠ ᱮᱢ ᱟᱹᱜᱩ ᱟᱠᱟᱫᱼᱟ, ᱦᱮᱸ ᱥᱮ, ᱱᱚᱣᱟ ᱴᱳᱴᱟᱞ ᱥᱟᱭᱮᱱᱴᱤᱯᱷᱤᱠ ᱴᱮᱢᱯᱟᱨᱟᱢᱮᱱᱴ ᱢᱟᱱᱚᱵᱚᱛᱟ ᱵᱤᱨᱳᱫᱷᱤ ᱠᱟᱱᱟ, ᱢᱟᱱᱚᱵᱚᱛᱟ ᱵᱤᱨᱳᱫᱷᱤ ᱠᱟᱱᱟ᱾ ᱟᱨ ᱮᱱᱛᱮ ᱨᱮᱦᱚᱸ ᱡᱩᱫᱤ ᱟᱵᱚ ᱵᱚ ᱢᱚᱱᱮᱭᱟ ᱡᱮ ᱵᱟᱝ, ᱱᱚᱣᱟ ᱫᱚ ᱢᱟᱹᱱᱢᱤ ᱞᱟᱹᱜᱤᱫ ᱴᱷᱤᱠ ᱜᱮᱭᱟ, ᱛᱚ ᱜᱩᱡᱩᱜ ᱢᱮ, ᱱᱳ ᱯᱨᱚᱵᱞᱮᱢ᱾ ᱟᱢ ᱦᱚᱸ ᱜᱩᱡᱩᱜ ᱢᱮ, ᱥᱟᱶᱛᱮ ᱟᱨᱚ ᱡᱟᱦᱟᱸᱭ ᱛᱤᱱᱟᱹᱜ ᱢᱮᱱᱟᱜ ᱠᱚᱣᱟ ᱡᱚᱛᱚ ᱵᱚ ᱜᱩᱡᱩᱜ ᱢᱟ, ᱠᱳᱭ ᱫᱤᱠᱠᱟᱛ ᱵᱟᱹᱱᱩᱜᱼᱟ ᱤᱧᱟᱹᱜ᱾ ᱡᱮ ᱥᱟᱹᱨᱤ ᱥᱟᱹᱨᱤ ᱜᱮ ᱚᱸᱰᱮ ᱟᱵᱚ ᱜᱩᱡᱩᱜ ᱥᱟᱱᱟᱭᱮᱫ ᱵᱮᱱᱟ, ᱚᱱᱟᱨᱮ ᱛᱟᱹᱯᱤᱧ ᱠᱟᱛᱮ, ᱢᱮᱫ ᱡᱟᱹᱯᱤᱫ ᱠᱟᱛᱮ, ᱡᱮᱢᱚᱱ ᱩᱯᱤ ᱡᱮᱢᱚᱱ ᱤᱭᱟᱹ ᱞᱮᱠᱟ, ᱟᱥᱟᱲ ᱵᱚᱸᱜᱟ ᱡᱟᱦᱟᱸ ᱩᱯᱤ ᱠᱚ ᱛᱟᱹᱯᱤᱧ ᱜᱩᱡᱩᱜ ᱵᱟᱹᱛᱤ ᱨᱮ, ᱜᱚᱝᱠᱮ, ᱫᱟᱜ ᱨᱮ ᱠᱚ ᱪᱟᱰᱚ ᱜᱩᱡᱩᱜ᱾ ᱜᱚᱝᱠᱮ, ᱜᱚᱝᱠᱮ, ᱢᱟᱱᱮ ᱟᱭᱢᱟ ᱦᱚᱲ ᱡᱟᱹᱛᱤ ᱜᱮ ᱢᱮᱱᱟᱜ ᱠᱚᱣᱟ, ᱫᱷᱚᱨᱚᱢ ᱛᱮᱠᱚ ᱡᱩᱢᱤᱫ ᱟᱠᱟᱱᱟ᱾ ᱟᱵᱮᱱ ᱫᱚᱵᱮᱱ ᱞᱟᱹᱭ ᱫᱟ ᱵᱟᱝᱵᱚᱱ ᱡᱩᱢᱤᱫ ᱠᱟᱱᱟ, ᱠᱤᱱᱛᱩ ᱟᱵᱚᱣᱟᱜ ᱦᱚᱸ ᱛᱚ ᱱᱤᱥᱪᱚᱭ ᱤᱧ ᱞᱟᱹᱭ ᱢᱮ, ᱫᱷᱚᱨᱚᱢ ᱫᱚ ᱢᱟᱹᱱᱢᱤ ᱠᱚ ᱵᱮᱱᱟᱣ ᱟᱠᱟᱫ, ᱯᱩᱭᱞᱩ ᱚᱱᱟ ᱵᱩᱡᱷᱟᱹᱣ ᱦᱩᱭᱩᱜᱼᱟ᱾ ᱫᱷᱚᱨᱚᱢ ᱫᱚ ᱟᱵᱚ ᱜᱮᱵᱚ ᱵᱮᱱᱟᱣ ᱟᱠᱟᱫ᱾ ᱟᱹᱰᱤ ᱪᱟᱞᱟᱠ ᱪᱩᱛᱩᱨ ᱦᱚᱲ ᱠᱚ ᱵᱮᱱᱟᱣ ᱟᱠᱟᱫ ᱫᱷᱚᱨᱚᱢ ᱨᱮᱱᱟᱜ ᱠᱚᱱᱥᱮᱯᱴ᱾ ᱠᱟᱛᱷᱟ ᱟᱸᱡᱚᱢ ᱞᱮᱵᱮᱱ ᱜᱚᱝᱠᱮ᱾ ᱟᱨ ᱠᱟᱛᱷᱟ, ᱢᱟᱱᱮ ᱟᱵᱮᱱᱟᱜ ᱠᱟᱛᱷᱟ ᱫᱚ ᱪᱮᱫ ᱪᱤᱠᱟᱹᱜ ᱠᱟᱱᱟ? ᱢᱟᱱᱮ ᱫᱤᱥᱚᱢ ᱦᱚᱲ ᱠᱚ ᱵᱷᱤᱲᱠᱟᱹᱜ ᱠᱟᱱᱟ ᱠᱚ, ᱦᱮᱸ ᱥᱮ? ᱢᱟᱱᱮ ᱫᱷᱚᱨᱚᱢ ᱵᱮᱱ ᱵᱟᱝ ᱠᱚ ᱵᱷᱤᱲᱠᱟᱹᱜ ᱠᱟᱱᱟ᱾ ᱤᱧ ᱥᱚᱡᱷᱮᱭᱮᱫ ᱠᱚᱣᱟ, ᱤᱧ ᱥᱚᱡᱷᱮᱭᱮᱫ ᱠᱚᱣᱟ, ᱠᱳᱱᱳ ᱵᱟᱹᱵᱩ, ᱤᱧ ᱥᱚᱡᱷᱮᱭᱮᱫ ᱠᱚᱣᱟ᱾ ᱤᱧ ᱢᱮᱱᱫᱟ, ᱛᱤᱦᱤᱧ ᱡᱩᱫᱤ ᱥᱟᱹᱨᱤ ᱥᱟᱹᱨᱤ ᱜᱮ ᱟᱵᱚᱣᱟᱜ ᱫᱷᱚᱨᱚᱢ ᱵᱟᱹᱱᱩᱜᱼᱟ ᱵᱟᱝ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱟᱵᱚ ᱡᱮ ᱦᱤᱞᱳᱜ ᱫᱷᱚᱨᱚᱢ ᱦᱩᱭᱩᱜᱼᱟ ᱵᱟᱝ, ᱮᱱ ᱦᱤᱞᱳᱜ ᱜᱩᱡᱩᱜ ᱟᱨᱚ ᱯᱨᱚᱵᱞᱮᱢ ᱨᱮᱵᱚ ᱯᱷᱟᱸᱥᱟᱜᱼᱟ, ᱤᱧ ᱞᱟᱹᱭᱟᱢ ᱠᱟᱱᱟ᱾ ᱜᱚᱝᱠᱮ, ᱡᱟᱦᱟᱸ ᱦᱤᱞᱳᱜ ᱟᱵᱚ ᱠᱳᱰ ᱵᱚᱱ ᱠᱟᱛᱷᱟ ᱟᱸᱡᱚᱢ, ᱨᱚᱲ ᱦᱚᱪᱚ ᱟᱹᱞᱤᱧ᱾ ᱟᱹᱰᱤ ᱟᱥᱟᱱ ᱛᱮᱵᱚ ᱥᱚᱢᱚᱥᱥᱟ ᱚᱠᱟᱨᱮ ᱦᱩᱭᱩᱜ ᱠᱟᱱᱟ, ᱚᱱᱟ ᱞᱟᱦᱟ ᱵᱩᱡᱽ ᱦᱩᱭᱩᱜᱼᱟ ᱜᱚᱝᱠᱮ᱾ ᱟᱹᱞᱤᱧ ᱪᱮᱫ ᱞᱤᱧ ᱢᱮᱱᱫᱟ? ᱥᱚᱢᱚᱥᱥᱟ ᱫᱚ ᱮᱴᱠᱮᱴᱚᱬᱮ ᱢᱮᱱᱟᱜᱼᱟ ᱛᱚ, ᱪᱷᱤᱛᱤ ᱵᱤᱛᱤᱜ ᱠᱟᱱᱟ ᱠᱚ ᱫᱷᱚᱨᱚᱢ ᱠᱷᱟᱹᱛᱤᱨ, ᱟᱹᱞᱤᱧ ᱞᱤᱧ ᱵᱩᱡᱽ ᱫᱟᱲᱮᱭᱟᱜ ᱠᱟᱱᱟ, ᱚᱠᱚᱭ ᱵᱟᱭ ᱵᱩᱡᱽ ᱫᱟᱲᱮᱭᱟᱜ ᱠᱟᱱᱟ, ᱥᱟᱱᱟᱢ ᱤᱧ ᱵᱟᱹᱧ ᱵᱷᱤᱲᱠᱟᱹᱣᱮᱫ ᱠᱚᱣᱟ, ᱵᱚᱨᱚᱝ ᱵᱷᱤᱲᱠᱟᱹᱣ, ᱚᱱᱟ ᱵᱟᱝᱠᱚ ᱵᱷᱤᱲᱠᱟᱹᱜ ᱢᱟ, ᱚᱱᱟ ᱠᱷᱚᱱᱤᱧ ᱵᱟᱧᱪᱟᱣᱮᱫ ᱠᱚᱣᱟ ᱥᱟᱭᱮᱱᱴᱤᱯᱷᱤᱠ ᱴᱮᱢᱯᱟᱨᱟᱢᱮᱱᱴ ᱞᱮᱠᱟᱛᱮ᱾ ᱥᱟᱭᱮᱱᱥ ᱨᱮ ᱚᱱᱟ ᱫᱚᱞᱤᱧ ᱵᱩᱡᱽ ᱫᱟᱲᱮᱭᱟᱜ ᱠᱟᱱᱟ, ᱚᱱᱟ ᱱᱤᱭᱮ ᱦᱚᱸᱞᱟᱝ ᱜᱟᱯᱟᱞᱢᱟᱨᱟᱜᱼᱟ ᱦᱟᱸᱜ, ᱴᱷᱤᱠ ᱜᱮᱭᱟ᱾ ᱛᱚ ᱚᱱᱟ ᱡᱩᱫᱤ ᱨᱮᱥᱱᱟᱞᱤᱥᱴ ᱡᱟᱦᱟᱸ ᱵᱮᱱ, ᱟᱵᱮᱱ ᱵᱮᱱ ᱠᱚᱨᱟᱣ ᱮᱫᱟ, ᱥᱟᱭᱮᱱᱥ ᱨᱮᱱᱟᱜ ᱵᱮᱱ ᱜᱚᱵᱮᱥᱚᱱᱟᱭᱮᱫ, ᱦᱮᱸ ᱥᱮ? ᱤᱧ ᱫᱚ ᱵᱟᱹᱧ ᱠᱚᱨᱟᱣ ᱮᱫᱟ, ᱥᱚᱨᱤ᱾ ᱟᱨᱮ ᱵᱷᱟᱭ, ᱟᱢ ᱵᱩᱡᱷᱟᱹᱣ ᱨᱮᱱᱟᱜ, ᱵᱟᱨ ᱵᱟᱨ ᱵᱩᱡᱷᱟᱹᱣ ᱨᱮᱱᱟᱜ ᱨᱤᱠᱟᱹᱭ ᱢᱮᱥᱮ ᱠᱩᱱᱩ ᱵᱟᱹᱵᱩ, ᱱᱚᱣᱟ ᱫᱚ ᱟᱢᱟᱜ ᱦᱚᱸ ᱟᱹᱭᱫᱟᱹᱨ ᱠᱟᱱ ᱫᱚ, ᱥᱟᱭᱮᱱᱴᱤᱯᱷᱤᱠ ᱴᱮᱢᱯᱟᱨᱟᱢᱮᱱᱴ ᱞᱮᱠᱟᱛᱮ ᱦᱩᱫᱤᱥ ᱫᱚ ᱟᱢᱟᱜ ᱦᱚᱸ ᱟᱹᱭᱫᱟᱹᱨ ᱠᱟᱱᱟ, ᱚᱱᱟ ᱫᱚ ᱥᱚᱝᱵᱤᱫᱷᱟᱱᱤᱠ ᱟᱹᱭᱫᱟᱹᱨ ᱠᱟᱱᱟ, ᱨᱮᱥᱱᱟᱞᱟᱜ ᱥᱩᱢᱩᱝᱟᱜ ᱫᱚ ᱵᱟᱝ ᱠᱟᱱᱟ᱾ ᱦᱟᱨ ᱢᱟᱱᱣᱟ, ᱦᱟᱨ ᱢᱟᱹᱱᱢᱤ, ᱦᱟᱨ ᱦᱚᱲᱟᱜ ᱱᱚᱣᱟ ᱟᱹᱭᱫᱟᱹᱨ ᱠᱟᱱ ᱛᱟᱠᱚᱣᱟ, ᱦᱟᱨ ᱦᱚᱲᱟᱜ ᱟᱹᱭᱫᱟᱹᱨ ᱠᱟᱱᱟ᱾ ᱦᱚᱲᱟᱜ ᱜᱮ ᱚᱫᱷᱤᱠᱟᱨ ᱠᱟᱱᱟ, ᱛᱟᱦᱚᱞᱮ ᱛᱚ ᱟᱞᱮ ᱦᱚᱸᱛᱚ ᱞᱮ ᱢᱮᱱ ᱫᱟᱲᱮᱭᱟᱜᱼᱟ ᱡᱮ ᱫᱷᱚᱨᱚᱢ ᱦᱚᱸ ᱡᱚᱛᱚ ᱦᱚᱲᱟᱜ ᱚᱫᱷᱤᱠᱟᱨ ᱢᱮᱱᱟᱜᱼᱟ᱾ ᱛᱟᱦᱚᱞᱮ ᱚᱫᱷᱤᱠᱟᱨ ᱟᱵᱮᱱ ᱦᱚᱸ ᱛᱟᱦᱚᱞᱮ ᱦᱟᱛᱟᱣ ᱜᱨᱚᱦᱚᱱ ᱵᱮᱱ᱾ ᱦᱮᱸ ᱛᱚ, ᱥᱚᱝᱵᱤᱫᱷᱟᱱ ᱟᱹᱭᱫᱟᱹᱨ ᱮᱢ ᱠᱟᱜ ᱢᱮᱭᱟ ᱛᱚ, ᱟᱢ ᱫᱚ ᱫᱷᱚᱨᱢᱚ ᱢᱮᱥᱮ, ᱚᱠᱚᱭ ᱯᱨᱚᱵᱞᱮᱢ ᱢᱮᱭᱟ? ᱛᱟᱦᱚᱞᱮ ᱚᱱᱟ ᱞᱮᱠᱟᱛᱮ ᱤᱧ ᱫᱚ ᱵᱟᱹᱧ ᱢᱟᱱᱟᱭᱟ᱾ ᱤᱧ ᱚᱠᱟᱨᱮᱧ ᱚᱞᱮᱜᱼᱟ ᱡᱮ ᱫᱷᱚᱨᱚᱢ ᱡᱟᱦᱟᱸ ᱛᱤᱱᱟᱹᱜ ᱥᱟᱱᱛᱟᱲ ᱢᱮᱱᱟᱜ ᱯᱮᱭᱟ, ᱫᱷᱚᱨᱚᱢ ᱠᱷᱚᱱ ᱩᱰᱩᱠᱚᱜ ᱯᱮ, ᱫᱷᱚᱨᱚᱢ ᱟᱞᱚᱯᱮ ᱫᱷᱚᱨᱚᱢ ᱛᱟᱵᱚᱱᱟ, ᱚᱠᱚᱭ ᱢᱮᱱᱫᱟ? ᱵᱟᱨ ᱵᱟᱨᱤᱧ ᱞᱟᱹᱭᱫᱟ, ᱟᱢ ᱥᱚᱝᱵᱤᱫᱷᱟᱱ ᱟᱹᱭᱫᱟᱹᱨ ᱢᱮᱱᱟᱜ ᱛᱟᱢᱟ, ᱟᱢ ᱢᱟᱱᱟᱣ ᱢᱮ, ᱱᱳ ᱯᱨᱚᱵᱞᱮᱢ᱾ ᱮᱠᱵᱟᱨᱮ ᱢᱟᱱᱟᱣ ᱢᱮ᱾ ᱟᱢ ᱡᱟᱦᱟᱸ ᱫᱷᱚᱨᱚᱢ ᱧᱩᱛᱩᱢ ᱠᱟᱛᱮ ᱟᱢ ᱫᱷᱚᱨᱚᱢ ᱠᱳᱰ ᱦᱟᱛᱟᱣ ᱥᱟᱱᱟᱭᱮᱫ ᱢᱮᱭᱟ, ᱦᱟᱛᱟᱣ ᱢᱮ᱾ ᱢᱟᱱᱟᱣ ᱢᱮ᱾ ᱟᱯᱱᱟᱨ ᱪᱮᱫ ᱯᱨᱚᱵᱞᱮᱢ? ᱪᱮᱫ ᱦᱚᱸ ᱯᱨᱚᱵᱞᱮᱢ᱾ ᱦᱮᱸ ᱜᱚᱝᱠᱮ, ᱟᱹᱞᱤᱧ ᱪᱮᱫ ᱞᱤᱧ ᱢᱮᱱᱫᱟ ᱜᱚᱝᱠᱮ? ᱛᱚ ᱟᱵᱚᱣᱟᱜ ᱫᱚᱵᱚᱱ ᱵᱟᱲᱟᱭᱟ ᱱᱚᱝᱠᱟ ᱮᱴᱠᱮᱴᱚᱬᱮ ᱦᱩᱭᱩᱜ ᱠᱟᱱᱟ, ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱟᱨᱮᱛᱮ, ᱢᱟᱱᱮ ᱚᱱᱟ ᱱᱤᱭᱮ ᱜᱮ ᱰᱟᱹᱱ ᱴᱟᱹᱯᱟᱹᱱ ᱵᱚᱦᱩᱛ ᱠᱤᱪᱷᱩ ᱥᱚᱢᱚᱥᱥᱟ ᱠᱨᱤᱭᱮᱴᱚᱜ ᱠᱟᱱᱟ, ᱦᱮᱸ ᱥᱮ? ᱛᱚ ᱢᱟᱱᱮ ᱛᱟ ᱫᱚ ᱵᱟᱝ ᱠᱟᱱᱟ ᱡᱮ ᱫᱷᱚᱨᱚᱢ ᱠᱷᱟᱹᱛᱤᱨ ᱜᱮ ᱱᱚᱝᱠᱟᱜ ᱠᱟᱱᱟ, ᱦᱮᱸ ᱥᱮ? ᱢᱟᱱᱮ ᱫᱷᱚᱨᱚᱢ ᱛᱚ ᱡᱟᱦᱟᱱᱟᱜ ᱵᱟᱝ ᱡᱟᱦᱟᱱᱟᱜ ᱫᱚ ᱛᱟᱦᱮᱸ ᱠᱟᱱᱟ ᱢᱤᱫᱴᱮᱱ ᱫᱚ ᱥᱟᱹᱨᱤ ᱥᱚᱴᱷᱤᱠᱟᱜ ᱫᱚ᱾ ᱛᱚ ᱚᱱᱟᱜᱮ, ᱚᱱᱟ ᱨᱮᱜᱮ ᱥᱚᱢᱚᱥᱥᱟ ᱚᱠᱟ ᱠᱟᱱᱟ ᱵᱟᱝ ᱠᱟᱱᱟ, ᱡᱟᱦᱟᱸ ᱠᱤᱪᱷᱩ ᱢᱟᱱᱮ ᱚᱸᱰᱮ ᱜᱮ ᱨᱤᱥᱟᱨᱪ ᱠᱟᱛᱮ, ᱵᱟᱲᱟᱭ ᱠᱟᱛᱮ, ᱵᱩᱡᱽ ᱠᱟᱛᱮ ᱚᱱᱟᱴᱟᱜ ᱥᱚᱴᱷᱤᱠᱟᱜ ᱵᱚᱱ ᱠᱚᱨᱟᱣ ᱞᱮᱠᱷᱟᱱ ᱜᱮ ᱛᱚ ᱱᱟᱯᱟᱭ ᱠᱚᱜᱼᱟ ᱡᱚᱛᱚ ᱦᱚᱲ ᱛᱮ, ᱦᱮᱸ ᱥᱮ? ᱛᱚ ᱢᱟᱱᱮ ᱡᱟᱦᱟᱸ ᱥᱚᱴᱷᱤᱠ ᱚᱠᱟᱴᱟᱜ ᱥᱚᱴᱷᱤᱠᱟ? ᱟᱢ ᱫᱤᱥ ᱦᱩᱫᱤᱥ ᱮᱢ ᱛᱟᱵᱚᱱ ᱢᱮᱥᱮ᱾ ᱟᱢ ᱮᱢ ᱢᱮ ᱫᱤᱥ ᱦᱩᱫᱤᱥ, ᱚᱠᱟᱴᱟᱜ ᱥᱚᱴᱷᱤᱠᱟ? ᱚᱱᱟ ᱫᱚ ᱵᱟᱹᱞᱤᱧ ᱞᱟᱹᱭᱫᱟ ᱡᱮ ᱯᱟᱸᱡᱟ ᱞᱟᱹᱠᱛᱤ ᱢᱮᱱᱟᱜ ᱛᱟᱵᱚᱱᱟ ᱥᱮ᱾ ᱟᱨ ᱡᱟᱦᱟᱸ ᱛᱤᱱᱟᱹᱜ ᱜᱟᱹᱠᱷᱩᱲᱤᱭᱟᱹ ᱦᱚᱲ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱟᱹᱠᱷᱩᱲᱤᱭᱟᱹ ᱦᱚᱲ ᱢᱮᱱᱟᱜ ᱟᱠᱟᱫ ᱠᱚᱣᱟ, ᱦᱮᱸ ᱥᱮ, ᱦᱟᱱᱟ ᱱᱚᱣᱟ ᱫᱷᱚᱨᱚᱢ ᱧᱩᱛᱩᱢ ᱪᱮᱫᱟᱜ ᱠᱚ ᱮᱢ ᱟᱠᱟᱫ ᱛᱟᱵᱚᱱᱟ? ᱢᱤᱫᱴᱮᱱ ᱡᱟᱭᱜᱟ ᱨᱮᱠᱚ ᱦᱮᱡ ᱫᱟᱲᱮ ᱟᱠᱟᱫ? ᱴᱷᱤᱠ ᱜᱮᱭᱟ, ᱴᱷᱤᱠ ᱜᱮᱭᱟ ᱜᱚᱝᱠᱮ, ᱟᱵᱮᱱᱟᱜ ᱠᱟᱛᱷᱟ ᱛᱮᱜᱮ᱾ ᱚᱠᱚᱭ ᱮᱸᱰᱟᱭᱮᱫ ᱠᱚᱣᱟ? ᱚᱠᱚᱭ ᱵᱷᱟᱴᱠᱟᱣᱮᱫ ᱠᱚᱣᱟᱭ ᱰᱟᱦᱟᱨ ᱠᱷᱚᱱᱟᱜ? ᱜᱚᱝᱠᱮ, ᱟᱹᱞᱤᱧ ᱪᱮᱫ ᱞᱤᱧ ᱢᱮᱱᱫᱟ? ᱴᱷᱤᱠ ᱜᱮᱭᱟ, ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱚᱸᱜᱟ ᱵᱩᱨᱩ ᱡᱷᱚᱛᱚ ᱵᱚᱱ ᱵᱟᱹᱜᱤ ᱠᱮᱫᱟ, ᱦᱮᱸ ᱥᱮ? ᱛᱟᱦᱞᱮ ᱩᱯᱟᱹᱭ ᱪᱮᱫ ᱢᱮᱱᱟᱜᱼᱟ? ᱚᱠᱟᱨᱮᱢ ᱵᱟᱹᱜᱤ ᱠᱮᱫᱟ? ᱵᱟᱢ ᱵᱟᱹᱜᱤᱭᱟ᱾ ᱱᱚᱣᱟ ᱡᱩᱫᱤ ᱵᱚᱱ ᱵᱟᱹᱜᱤ ᱮᱠᱵᱟᱨᱮ ᱵᱟᱭ ᱵᱟᱹᱜᱤᱭᱟ, ᱦᱚᱲ ᱵᱟᱭ ᱵᱟᱹᱜᱤᱭᱟ, ᱦᱚᱲ ᱵᱟᱹᱜᱤ ᱜᱮ ᱵᱟᱭ ᱵᱟᱹᱜᱤᱭᱟ ᱱᱚᱣᱟ᱾ ᱫᱷᱚᱨᱚᱢ ᱠᱚᱨᱚᱢ ᱱᱤᱭᱚᱢ ᱱᱮᱢᱟᱪᱟᱨ ᱟᱢᱮᱢ ᱢᱮᱱᱮᱫᱼᱟ, ᱡᱩᱫᱤ ᱵᱟᱹᱜᱤ ᱠᱮᱭᱟ ᱵᱚ, ᱛᱟᱦᱞᱮ ᱚᱠᱟᱨᱮ ᱪᱮᱫ ᱵᱚ ᱪᱤᱠᱟᱹᱭᱟ? ᱦᱮᱸ ᱥᱮ? ᱪᱮᱫ ᱦᱚᱸ ᱵᱟᱭ ᱪᱤᱠᱟᱹᱭᱟ᱾ ᱛᱤᱦᱤᱧ ᱫᱷᱟᱹᱨᱛᱤ ᱨᱮ ᱟᱹᱰᱤ ᱜᱟᱱ ᱫᱤᱥᱚᱢ ᱨᱮ ᱵᱟᱠᱚ ᱢᱟᱱᱟᱣ ᱮᱫᱟ, ᱤᱧ ᱞᱟᱹᱭᱟᱢ ᱠᱟᱱᱟ, ᱵᱟᱠᱚ ᱢᱟᱱᱟᱣ ᱮᱫᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱢᱤᱫᱴᱮᱱ ᱢᱟᱹᱱᱢᱤ ᱞᱟᱹᱜᱤᱫ ᱢᱟᱱᱚᱣᱚᱛᱟ ᱡᱚᱛᱷᱮᱥᱴᱚ, ᱱᱳᱭᱛᱤᱠᱛᱟ ᱡᱚᱛᱷᱮᱥᱴᱚ, ᱴᱷᱤᱠ ᱟᱪᱷᱮ, ᱢᱟᱱᱚᱵᱤᱠᱛᱟ ᱡᱚᱛᱷᱮᱥᱴᱚ, ᱥᱟᱯᱷᱤᱥᱤᱭᱮᱱᱴ ᱜᱮ᱾ ᱮᱵᱟᱨ ᱮᱱᱛᱮ ᱨᱮᱦᱚᱸ ᱡᱟᱦᱟᱸᱭᱟᱜ ᱡᱩᱫᱤ ᱫᱷᱚᱨᱚᱢ ᱨᱮᱱᱟᱜ ᱥᱩᱲᱥᱩᱲᱤ ᱡᱟᱹᱥᱛᱤ ᱜᱮᱛᱟᱭᱟ, ᱦᱮᱸ ᱥᱮ, ᱚᱱᱩᱵᱷᱩᱛᱤ ᱟᱹᱰᱤ ᱡᱟᱹᱥᱛᱤ ᱜᱮ ᱵᱩᱡᱷᱟᱹᱣ ᱫᱟᱭ, ᱛᱚ ᱵᱷᱟᱹᱭ ᱟᱢ ᱢᱟᱱᱟᱣ ᱢᱮ, ᱥᱚᱝᱵᱤᱫᱷᱟᱱ ᱟᱹᱭᱫᱟᱹᱨ ᱮ ᱮᱢ ᱠᱟᱜ ᱢᱮᱭᱟ᱾ ᱡᱟᱦᱟᱸ ᱡᱤᱱᱤᱥ ᱦᱩᱭᱩᱜ ᱠᱟᱱᱟ, ᱚᱠᱚᱭ ᱦᱚᱸ ᱵᱟᱭ ᱢᱟᱱᱟᱣ ᱵᱟᱨᱚᱱ ᱫᱟᱲᱮᱭᱟᱢᱟ᱾ ᱜᱚᱝᱠᱮ, ᱡᱟᱦᱟᱸ ᱵᱮᱱ ᱞᱟᱹᱭ ᱡᱮ ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱟᱵᱚᱱ ᱢᱟᱱᱟᱣ ᱞᱟᱜᱼᱟ, ᱦᱮᱸ ᱥᱮ? ᱟᱵᱮᱱ ᱡᱟᱦᱟᱸ ᱵᱮᱱ ᱞᱟᱹᱭᱫᱟ ᱡᱮ ᱨᱮᱥᱱᱟᱞᱤᱥᱴ ᱵᱚᱱ ᱢᱮᱱᱟᱜᱼᱟ ᱥᱟᱱᱟᱢ ᱦᱚᱲ ᱜᱮ, ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱟᱵᱚᱱ ᱢᱟᱱᱟᱣᱟ, ᱚᱠᱟᱨᱤᱧ ᱞᱟᱹᱭᱫᱟ? ᱤᱧ ᱢᱮᱱ ᱠᱟᱫᱟ, ᱢᱤᱫ ᱫᱷᱟᱣ ᱦᱚᱸ ᱵᱟᱹᱧ ᱢᱮᱱ ᱠᱟᱜᱼᱟ ᱡᱮ ᱨᱮᱥᱱᱟᱞᱤᱥᱴ ᱡᱚᱛᱚ ᱦᱚᱲ ᱵᱮᱱᱟᱜ ᱛᱟᱵᱚᱱ ᱯᱮ᱾ ᱟᱹᱞᱤᱧᱟᱜ ᱮᱠᱡᱟᱢᱯᱮᱞ ᱞᱤᱧ ᱢᱮᱱᱫᱟ, ᱟᱹᱞᱤᱧᱟᱜ ᱠᱟᱛᱷᱟ ᱨᱮᱱᱟᱜ ᱢᱟᱱᱮ ᱵᱩᱡᱽ ᱛᱟᱵᱤᱱ ᱵᱮᱱ᱾ ᱟᱹᱞᱤᱧ ᱫᱚ ᱵᱟᱹᱞᱤᱧ ᱢᱮᱱᱫᱟ ᱡᱮ ᱦᱮᱸ, ᱚᱱᱠᱟ ᱞᱟᱹᱭ ᱢᱮ ᱡᱮ ᱤᱧᱤᱧ ᱞᱟᱹᱭ ᱦᱚᱪᱚᱭᱮᱫᱟ ᱚᱱᱠᱟ᱾ ᱦᱳᱭ, ᱦᱳᱭ, ᱮᱠᱡᱟᱢᱯᱮᱞ᱾ ᱦᱮᱸ, ᱢᱟ ᱞᱟᱹᱭ ᱢᱮ᱾ ᱟᱹᱞᱤᱧ ᱞᱤᱧ ᱢᱮᱱᱫᱟ ᱡᱮ ᱢᱟᱱᱟᱣ ᱱᱟᱵᱚᱱ, ᱦᱮᱸ ᱥᱮ, ᱨᱮᱥᱱᱟᱞᱤᱥᱴ ᱥᱟᱱᱟᱢ ᱥᱟᱱᱛᱟᱲ ᱠᱚᱵᱚᱱ ᱢᱟᱱᱟᱣ ᱱᱟ᱾ ᱛᱚ ᱚᱸᱰᱮ ᱪᱮᱫ ᱱᱟᱯᱟᱭ ᱪᱮᱫ ᱢᱮᱱᱟᱜ ᱛᱟᱵᱚᱱᱟ? ᱡᱚᱛᱚ ᱜᱮ ᱱᱟᱯᱟᱭ ᱢᱮᱱᱟᱜᱼᱟ᱾ ᱟᱢᱟᱜ ᱮᱠᱥᱴᱨᱟ, ᱟᱢ ᱱᱟᱥᱮᱭᱟᱜ ᱞᱟᱹᱭ ᱢᱮ᱾ ᱟᱢ ᱯᱩᱭᱞᱩ ᱡᱟᱦᱟᱸ ᱱᱟᱯᱟᱭ ᱢᱮᱱᱟᱜ ᱟᱠᱟᱫ, ᱡᱮ ᱟᱢ ᱠᱟᱞᱯᱚᱱᱤᱠ ᱡᱤᱱᱤᱥ ᱵᱟᱝ ᱢᱟᱱᱟᱣ ᱵᱟᱛᱟᱣ ᱦᱩᱭᱩᱜ ᱛᱟᱢᱟ ᱢᱮᱫ ᱡᱟᱹᱯᱤᱫ ᱠᱟᱛᱮ᱾ ᱫᱚᱥᱟᱨ ᱦᱩᱭᱩᱜ ᱠᱟᱱᱟ ᱡᱮ ᱚᱸᱰᱮ ᱟᱢ ᱟᱸᱫᱷᱟ ᱯᱟᱹᱛᱭᱟᱹᱣ ᱨᱮ ᱰᱩᱵᱩᱡᱚᱜ ᱵᱟᱝ ᱦᱩᱭᱩᱜ ᱛᱟᱢᱟ᱾ ᱛᱮᱥᱟᱨ ᱦᱩᱭᱩᱜ ᱠᱟᱱᱟ ᱚᱱᱟ ᱟᱸᱫᱷᱟ ᱯᱟᱹᱛᱭᱟᱹᱣ ᱧᱩᱛᱩᱢ ᱛᱮ ᱡᱟᱦᱟᱸ ᱠᱟᱹᱣᱰᱤᱢ ᱠᱷᱚᱨᱪᱟᱭᱮᱫ ᱛᱟᱦᱮᱱᱟ, ᱚᱸᱰᱮ ᱠᱷᱚᱱᱮᱢ ᱵᱟᱧᱪᱟᱜᱼᱟ᱾ ᱟᱹᱰᱤᱜᱟᱱ ᱯᱨᱚᱯᱷᱤᱴ ᱢᱮᱱᱟᱜᱼᱟ᱾ ᱱᱤᱛᱚᱜ ᱱᱚᱣᱟ ᱛᱮ ᱡᱟᱦᱟᱸ ᱵᱮᱱ ᱞᱟᱹᱭᱫᱟ ᱡᱮ ᱨᱮᱥᱱᱟᱞᱤᱥᱴ ᱢᱟᱹᱱᱢᱤ ᱞᱮᱠᱟ ᱢᱟᱹᱱᱢᱤ ᱡᱤᱭᱚᱱᱮᱢ ᱵᱩᱡᱷᱟᱹᱣ ᱫᱟᱲᱮᱭᱟᱜᱼᱟ᱾ ᱟᱢ ᱚᱱᱟ ᱫᱷᱟᱨᱢᱤᱠ ᱜᱩᱞᱟᱢᱤ ᱨᱮ ᱟᱢᱟᱜ ᱡᱤᱭᱚᱱ ᱠᱷᱟᱸᱰᱟᱣ ᱵᱟᱝ ᱦᱩᱭᱩᱜ ᱛᱟᱢᱟ᱾ ᱟᱸᱫᱷᱟ ᱯᱟᱹᱛᱭᱟᱹᱣ ᱨᱮ ᱡᱤᱭᱚᱱ ᱠᱷᱟᱸᱰᱟᱣ ᱵᱟᱝ ᱦᱩᱭᱩᱜ ᱛᱟᱢᱟ᱾ ᱠᱟᱞᱯᱚᱱᱤᱠ ᱡᱚᱜᱚᱛ ᱨᱮ, ᱢᱟᱱᱮ ᱵᱷᱟᱣᱵᱟᱫ ᱡᱚᱜᱚᱛ ᱠᱷᱚᱱᱟᱜ ᱩᱰᱩᱠ ᱠᱟᱛᱮ ᱢᱤᱫᱴᱮᱱ ᱱᱚᱣᱟ ᱵᱷᱳᱣᱛᱤᱠ ᱡᱚᱜᱚᱛ ᱨᱮᱱᱟᱜ ᱤᱱᱡᱚᱭ ᱫᱟᱲᱮᱭᱟᱜ ᱟᱢ᱾ ᱟᱢᱟᱜ ᱛᱤᱥ ᱦᱚᱸ ᱢᱚᱱᱮ ᱵᱟᱝ ᱦᱩᱭᱩᱜᱼᱟ ᱡᱮ ᱱᱚᱣᱟ ᱫᱷᱟᱹᱨᱛᱤ ᱫᱚ ᱡᱟᱦᱟᱸᱭᱮ ᱵᱮᱱᱟᱣ ᱠᱟᱜᱼᱟ, ᱱᱚᱣᱟ ᱫᱷᱟᱹᱨᱛᱤ ᱡᱟᱦᱟᱸᱭ ᱪᱟᱹᱞᱩᱭᱮᱫᱟ, ᱟᱨ ᱤᱧᱟᱹᱜ ᱡᱟᱦᱟᱸ ᱛᱤᱱᱟᱹᱜ ᱤᱧ ᱢᱤᱱᱟᱹᱧᱟ ᱥᱮ ᱡᱟᱜᱤᱧ ᱧᱮᱞ ᱧᱟᱢᱮᱜᱼᱟ, ᱡᱚᱛᱚ ᱱᱚᱣᱟ ᱡᱟᱦᱟᱸᱭᱮ ᱵᱮᱱᱟᱣ ᱟᱠᱟᱫᱼᱟ, ᱤᱧ ᱦᱚᱸ ᱡᱟᱦᱟᱸᱭᱮ ᱪᱟᱹᱞᱩᱭᱤᱧ ᱠᱟᱱᱟ, ᱱᱚᱝᱠᱟ ᱪᱮᱫ ᱦᱚᱸ ᱵᱟᱢ ᱵᱩᱡᱷᱟᱹᱣᱟ᱾ ᱱᱚᱣᱟ ᱵᱟᱢ ᱵᱩᱡᱷᱟᱹᱣᱟ ᱡᱮ ᱤᱧᱟᱹᱜ ᱡᱟᱜᱮ ᱛᱤᱦᱤᱧ ᱥᱟᱠᱥᱮᱥ ᱟᱱᱥᱟᱠᱥᱮᱥ ᱡᱟᱜᱮ ᱠᱟᱱᱟ, ᱱᱚᱣᱟ ᱫᱚ ᱤᱧᱟᱹᱜ ᱠᱩᱨᱩᱢᱩᱴᱩ ᱨᱮᱱᱟᱜ ᱠᱟᱹᱭ ᱠᱟᱱᱟ ᱥᱮ ᱠᱩᱲᱟᱹᱭ ᱠᱟᱱᱟ᱾ ᱱᱚᱣᱟ ᱨᱮ ᱚᱠᱚᱭᱟᱜ ᱦᱚᱸ ᱚᱞᱚᱠᱤᱠ, ᱚᱠᱚᱭᱟᱜ ᱦᱚᱸ ᱫᱟᱲᱮ ᱥᱮ ᱚᱞᱚᱠᱤᱠ, ᱚᱠᱚᱭᱟᱜ ᱦᱚᱸ ᱠᱩᱨᱩᱢᱩᱴᱩ ᱵᱟᱹᱱᱩᱜ ᱛᱟᱭᱟ᱾ ᱜᱚᱝᱠᱮ, ᱟᱹᱞᱤᱧ ᱠᱟᱹᱴᱤᱡ ᱟᱨ ᱛᱤᱱᱟᱹᱜ ᱜᱟᱱ ᱯᱚᱭᱮᱱᱴ? ᱱᱚᱣᱟ ᱩᱱᱟᱹᱜ ᱯᱚᱭᱮᱱᱴ ᱤᱧ ᱟᱹᱜᱩ ᱫᱟᱲᱮᱭᱟᱜᱼᱟ, 1000 ᱜᱚᱴᱟᱝ ᱥᱟᱵ ᱵᱟᱝ ᱥᱟᱵᱚᱜ, ᱥᱮᱛᱟᱜ ᱩᱛᱟᱹᱨ᱾ ᱱᱚᱣᱟ ᱨᱮᱱᱟᱜ ᱯᱨᱚᱯᱷᱤᱴ ᱡᱩᱫᱤᱧ ᱟᱹᱜᱩᱭᱟ᱾ ᱦᱳᱭ᱾ ᱯᱚᱭᱮᱱᱴ ᱨᱮᱱᱟᱜ ᱥᱮ ᱡᱟᱦᱟᱸ ᱡᱤᱱᱤᱥ ᱦᱩᱭᱩᱜ ᱠᱟᱱᱟ᱾ ᱚᱱᱟᱛᱮ ᱯᱮᱭᱟ ᱯᱩᱱᱭᱟ ᱯᱚᱭᱮᱱᱴ ᱤᱧ ᱞᱟᱹᱭᱫᱟ, ᱚᱱᱟᱜᱮ ᱥᱟᱯᱷᱤᱥᱤᱭᱮᱱᱴ᱾ ᱚᱱᱟ ᱠᱷᱚᱱ ᱜᱮ ᱦᱟᱱᱛᱮ ᱵᱩᱡᱷᱟᱹᱣ ᱨᱮᱱᱟᱜ ᱞᱟᱹᱠᱛᱤ ᱢᱮᱱᱟᱜᱼᱟ᱾ ᱦᱳᱭ᱾ ᱜᱚᱝᱠᱮ, ᱟᱹᱞᱤᱧ ᱢᱟᱱᱟᱣ ᱵᱟᱛᱟᱣ, ᱴᱷᱤᱠ ᱜᱮᱭᱟ᱾ ᱨᱮᱥᱱᱟᱞᱤᱥᱴ ᱵᱚᱱ ᱵᱮᱱᱟᱜᱼᱟ ᱥᱟᱱᱟᱢ ᱫᱤᱥᱚᱢ ᱦᱚᱲ, ᱦᱮᱸ ᱥᱮ? ᱛᱚ ᱱᱤᱛᱚᱜ ᱚᱵᱫᱤ ᱛᱤᱱᱟᱹᱜ ᱨᱮᱥᱱᱟᱞᱤᱥᱴ ᱠᱚ ᱵᱮᱱᱟᱣ ᱠᱟᱱᱟ? ᱟᱵᱤᱱ ᱫᱚ ᱢᱟᱱᱮ 26 ᱵᱚᱪᱷᱚᱨ ᱵᱚᱭᱚᱥ ᱠᱷᱚᱱ, ᱢᱟᱱᱮ 26 ᱵᱚᱪᱷᱚᱨ ᱱᱤᱛᱚᱜ ᱫᱷᱟᱹᱵᱤᱡ ᱛᱮᱵᱮᱱ ᱠᱚᱱᱴᱤᱱᱤᱭᱩ ᱵᱮᱱ ᱪᱟᱞᱟᱣ ᱤᱫᱤᱭᱮᱫᱟ, ᱦᱮᱸ ᱥᱮ? ᱛᱚ ᱱᱤᱛᱚᱜ ᱫᱷᱟᱹᱵᱤᱡ ᱛᱮ ᱛᱤᱱᱟᱹᱜ ᱦᱚᱲ ᱠᱚ ᱡᱚᱯᱲᱟᱣ ᱠᱟᱱᱟ ᱨᱮᱥᱱᱟᱞᱤᱥᱴ ᱨᱮ? ᱟᱭᱢᱟ, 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 ᱟᱭᱢᱟ᱾ ᱱᱤᱛᱚᱜ ᱡᱩᱫᱤ ᱜᱚᱴᱟ ᱣᱟᱨᱞᱰ ᱨᱮᱱᱟᱜ ᱡᱩᱫᱤ ᱤᱭᱟᱹ ᱨᱮᱢ ᱪᱟᱞᱟᱜᱼᱟᱢ, ᱢᱚᱴᱟᱢᱩᱴᱤ ᱯᱟᱨᱥᱮᱱᱴᱮᱡᱽ ᱟᱹᱰᱤ ᱡᱟᱹᱥᱛᱤ ᱜᱮ᱾ ᱱᱤᱛᱚᱜ ᱵᱷᱟᱨᱚᱛ ᱫᱤᱥᱚᱢ ᱨᱮᱦᱚᱸ ᱫᱤᱱ ᱠᱮ ᱫᱤᱱ ᱛᱤᱱᱟᱹᱜ ᱫᱤᱱ ᱪᱟᱞᱟᱜᱼᱟ, ᱩᱱᱟᱹᱜ ᱨᱮᱥᱱᱟᱞ ᱨᱮᱱᱟᱜ ᱯᱟᱨᱥᱮᱱᱴᱮᱡᱽ ᱰᱷᱮᱨ ᱤᱫᱤᱜ ᱠᱟᱱᱟ, ᱦᱚᱲ ᱠᱚ ᱰᱷᱮᱨ ᱤᱫᱤᱜ ᱠᱟᱱᱟ᱾ ᱟᱵᱚ ᱥᱟᱱᱛᱟᱲ ᱠᱚ, ᱟᱵᱚ ᱥᱟᱱᱛᱟᱲ ᱛᱤᱱᱟᱹᱜ? ᱟᱵᱚ ᱥᱟᱱᱛᱟᱲ ᱠᱚᱦᱚᱸ ᱟᱹᱰᱤ ᱜᱟᱱ ᱨᱮᱥᱱᱟᱞ ᱢᱮᱱᱟᱜ ᱟᱠᱟᱫ ᱠᱚᱣᱟ, ᱟᱹᱰᱤ ᱜᱟᱱ ᱨᱮᱥᱱᱟᱞ ᱢᱮᱱᱟᱜ ᱟᱠᱟᱫ ᱠᱚᱣᱟ᱾ ᱛᱮᱦᱮᱧ ᱫᱷᱟᱹᱨᱤᱡ ᱛᱮ ᱡᱟᱦᱟᱸᱭ ᱠᱚ ᱥᱟᱶᱛᱮ ᱤᱧᱟᱹᱜ ᱠᱚᱱᱴᱟᱠᱴ ᱢᱮᱱᱟᱜ ᱟᱠᱟᱫ, ᱦᱮᱸ, ᱞᱟᱥᱮ ᱞᱟᱹᱭ ᱴᱷᱤᱠ ᱢᱮ, ᱠᱩᱠᱞᱤᱢ ᱫᱚᱦᱚ ᱟᱠᱟᱫ, ᱠᱟᱹᱴᱤᱡ ᱠᱞᱤᱭᱟᱨ ᱴᱷᱤᱠ ᱢᱮ, ᱟᱢ ᱜᱮᱢ ᱠᱞᱤᱭᱟᱨᱚᱜᱼᱟ᱾ ᱛᱮᱦᱮᱧ ᱦᱚᱸ ᱟᱹᱰᱤ ᱜᱟᱱ ᱨᱮᱥᱱᱟᱞ ᱢᱮᱱᱟᱜ ᱟᱠᱟᱫ ᱠᱚᱣᱟ, ᱟᱵᱚ ᱥᱟᱱᱛᱟᱲ ᱨᱮᱥᱱᱟᱞ ᱤᱧ ᱞᱟᱹᱭᱮᱜᱼᱟ, ᱦᱮᱸ ᱥᱮ? ᱢᱮᱱᱠᱷᱟᱱ ᱥᱚᱫᱚᱨ ᱥᱟᱢᱟᱝ ᱱᱚᱜᱼᱚᱭ ᱡᱮᱢᱚᱱ ᱤᱧ ᱥᱚᱫᱚᱨ ᱟᱠᱟᱱᱟ, ᱚᱱᱟᱛᱮ ᱦᱚᱲ ᱠᱚ ᱦᱟᱦᱟᱲᱟ ᱜᱚᱫᱚᱜ ᱠᱟᱱᱟ, "ᱟᱨᱮ, ᱨᱮᱥᱱᱟᱞ ᱥᱟᱱᱛᱟᱲ, ᱥᱟᱱᱛᱟᱲ ᱨᱮᱥᱱᱟᱞ ᱛᱤᱥ ᱠᱷᱚᱱᱮ ᱦᱮᱡ ᱦᱩᱭ ᱜᱚᱫ ᱮᱱᱟᱭ? ᱱᱩᱠᱩ, ᱱᱩᱭ ᱫᱚ ᱪᱮᱫ ᱞᱮᱠᱟᱭ ᱨᱚᱲᱮᱜᱼᱟᱭ?" ᱵᱟᱝ ᱠᱚ ᱥᱚᱫᱚᱨ ᱟᱠᱟᱱᱟ᱾ ᱦᱮᱸ, ᱛᱚᱵᱮ ᱫᱷᱟᱨᱢᱤᱠ ᱩᱱᱟᱹᱜ ᱫᱚ ᱨᱮᱥᱱᱟᱞ ᱫᱚ ᱵᱟᱹᱱᱩᱜ ᱠᱚᱣᱟ᱾ ᱱᱚᱣᱟ ᱞᱟᱹᱭ ᱜᱟᱱᱚᱜᱼᱟ᱾ ᱞᱟᱹᱭ ᱜᱟᱱᱚᱜ ᱫᱚ ᱵᱟᱝ, ᱮᱠᱵᱟᱨ ᱥᱟᱹᱨᱤ ᱠᱟᱛᱷᱟ ᱠᱟᱱᱟ᱾ ᱛᱤᱱᱟᱹᱜ ᱫᱷᱟᱨᱢᱤᱠ ᱦᱚᱲ ᱢᱮᱱᱟᱜ ᱟᱠᱟᱫ ᱠᱚ, ᱩᱱᱟᱹᱜ ᱨᱮᱥᱱᱟᱞ ᱫᱚ ᱵᱟᱹᱱᱩᱜ ᱠᱚᱜᱮᱭᱟ᱾ ᱳᱠᱮ᱾ 26 ᱵᱚᱪᱷᱚᱨ ᱫᱷᱚᱨᱮ ᱱᱤᱛᱚᱜ ᱠᱚᱱᱴᱤᱱᱤᱭᱩ ᱢᱮᱱᱟᱜ ᱠᱚ ᱨᱮᱦᱚᱸ, ᱢᱟᱱᱮ, ᱩᱱᱟᱹᱜ ᱴᱟ ᱜᱮ ᱵᱟᱝ ᱠᱚ ᱦᱩᱭ ᱫᱟᱲᱮ ᱠᱟᱫᱟ ᱫᱷᱟᱨᱢᱤᱠ ᱫᱷᱟᱹᱵᱤᱡ ᱫᱚ, ᱦᱮᱸ ᱥᱮ? ᱛᱟᱦᱞᱮ ᱪᱤᱠᱟᱹᱛᱮ ᱱᱚᱣᱟ ᱟᱵᱮᱱ, ᱱᱚᱣᱟ ᱯᱟᱹᱛᱭᱟᱹᱣ ᱦᱩᱭᱩᱜ ᱠᱟᱱ ᱛᱟᱵᱮᱱᱟ ᱡᱮ, ᱢᱟᱱᱮ, ᱟᱨᱚ 30-40 ᱵᱚᱪᱷᱚᱨ ᱢᱚᱫᱽᱫᱷᱮ ᱛᱮ ᱡᱚᱛᱚ ᱫᱤᱥᱚᱢ ᱦᱚᱲ ᱠᱚ ᱱᱚᱣᱟ ᱠᱚ ᱱᱟᱯᱟᱭ ᱞᱮᱠᱷᱟᱱ, ᱱᱚᱣᱟ ᱠᱚ ᱢᱟᱱᱟᱣ ᱞᱮᱠᱷᱟᱱ ᱱᱟᱯᱟᱭᱚᱜᱼᱟ? ᱚᱱᱟ ᱨᱮᱱᱟᱜ ᱡᱚᱛᱚ ᱠᱷᱚᱱ ᱢᱟᱨᱟᱝ ᱵᱟᱫᱷᱟ ᱦᱩᱭᱩᱜ ᱠᱟᱱᱟ ᱱᱚᱜᱼᱚᱭ ᱡᱮ ᱯᱨᱚᱛᱷᱟ, ᱥᱟᱢᱟᱡᱤᱠ ᱯᱨᱚᱛᱷᱟ ᱨᱟᱹᱯᱩᱫ ᱠᱟᱛᱮ ᱵᱟᱭ ᱩᱰᱩᱠ ᱫᱟᱲᱮᱭᱟᱜ ᱠᱟᱱᱟ᱾ ᱡᱟᱦᱟᱸ ᱛᱤᱱ ᱨᱮᱜᱮ ᱩᱰᱩᱠᱚᱜ ᱠᱟᱱᱟᱭ, ᱩᱱ ᱨᱮᱜᱮ ᱩᱱᱤ ᱵᱟᱲᱮ ᱦᱩᱭᱩᱜ ᱠᱟᱱᱟ, ᱩᱱᱤ ᱱᱟᱦᱟᱪᱟᱨᱮ ᱦᱩᱭᱩᱜ ᱠᱟᱱᱟ, ᱩᱱᱤ ᱢᱟᱱᱮ ᱪᱮᱫ ᱤᱧ ᱢᱮᱱᱟ, ᱵᱟᱲᱮ, ᱪᱮᱫ ᱠᱚ ᱢᱮᱱᱟ ᱚᱱᱟ, ᱯᱷᱩᱨᱟᱹᱱᱮ ᱦᱩᱭᱩᱜ ᱠᱟᱱᱟ, ᱥᱟᱢᱟᱡᱤᱠ ᱵᱚᱭᱠᱚᱴ ᱦᱩᱭᱩᱜ ᱠᱟᱱᱟ, ᱩᱱᱤ ᱚᱱᱟᱛᱮ ᱵᱟᱭ ᱫᱟᱹᱲ ᱫᱟᱲᱮᱭᱟᱜ ᱠᱟᱱᱟ᱾ ᱚᱱᱟᱛᱮ ᱵᱟᱭ ᱫᱟᱹᱲ ᱫᱟᱲᱮᱭᱟᱜ ᱠᱟᱱᱟ᱾ ᱱᱚᱣᱟ ᱠᱷᱚᱱ ᱡᱚᱛᱚ ᱠᱷᱚᱱ ᱢᱟᱨᱟᱝ ᱡᱟᱹᱱᱩᱢ ᱡᱷᱟᱹᱱᱴᱤ ᱢᱟ ᱥᱟᱶᱛᱟ ᱜᱮ᱾ ᱥᱟᱶᱛᱟ ᱜᱮ ᱩᱱᱤ ᱨᱮᱥᱱᱟᱞ ᱫᱤᱥ ᱦᱩᱫᱤᱥ ᱥᱮᱫ ᱪᱟᱞᱟᱜ ᱞᱟᱹᱜᱤᱫ ᱮ ᱡᱟᱹᱱᱩᱢ ᱡᱷᱟᱹᱱᱴᱤ ᱞᱮᱠᱟᱭ ᱮᱥᱮᱫ ᱮ ᱠᱟᱱᱟ᱾ ᱵᱳᱭᱜᱟᱱᱤᱠ ᱪᱤᱱᱛᱟᱹ ᱫᱷᱟᱨᱟ ᱡᱟᱦᱟᱸ ᱛᱤᱱ ᱨᱮ, ᱱᱤᱭᱟᱹ ᱜᱮ ᱧᱮᱞ ᱢᱮᱥᱮ, ᱱᱚᱣᱟ ᱨᱮᱥᱱᱟᱞᱤᱴᱤ ᱡᱟᱦᱟᱸ ᱛᱤᱱ ᱨᱮᱵᱚ ᱯᱟᱥᱱᱟᱣᱮᱫᱼᱟ, ᱱᱚᱣᱟ ᱨᱮᱥᱱᱟᱞ ᱛᱷᱤᱝᱠᱤᱝ ᱡᱟᱦᱟᱸ ᱛᱤᱱ ᱨᱮᱵᱚ ᱯᱟᱥᱱᱟᱣᱮᱫᱼᱟ, ᱥᱟᱭᱮᱱᱴᱤᱯᱷᱤᱠ ᱴᱮᱢᱯᱟᱨᱟᱢᱮᱱᱴ ᱛᱤᱱ ᱨᱮᱵᱚ ᱯᱟᱥᱱᱟᱣᱮᱫᱼᱟ, ᱩᱱᱟᱹᱜ ᱠᱷᱚᱱ ᱢᱟ ᱪᱮᱫ ᱨᱚᱵᱤᱱ ᱦᱮᱢᱵᱨᱚᱢ ᱪᱤᱞᱤ ᱠᱟᱱᱟᱭ? ᱥᱟᱶᱛᱟ ᱵᱟᱹᱭᱨᱤ ᱠᱟᱱᱟᱭ, ᱫᱷᱚᱨᱚᱢ ᱵᱟᱹᱭᱨᱤ ᱠᱟᱱᱟᱭ, ᱵᱚᱸᱜᱟ ᱵᱤᱨᱳᱫᱷᱤ ᱠᱟᱱᱟᱭ᱾ ᱪᱤᱠᱟᱹᱛᱮ ᱟᱵᱚᱨᱮᱱ ᱜᱤᱫᱽᱨᱟᱹ ᱠᱚᱠᱚ ᱥᱟᱭᱮᱱᱴᱤᱯᱷᱤᱠ ᱴᱮᱢᱯᱟᱨᱟᱢᱮᱱᱴ ᱠᱚ ᱮᱠᱥᱮᱯᱴᱟ? ᱩᱱᱤ ᱮᱠᱥᱮᱯᱴ ᱞᱟᱹᱜᱤᱫ ᱟᱢ ᱢᱟ ᱢᱚᱠᱟ ᱜᱮ ᱵᱟᱢ ᱮᱢ ᱠᱟᱫᱮᱭᱟ᱾ ᱪᱮᱫᱟᱜ ᱥᱮ ᱡᱚᱠᱷᱚᱱ ᱜᱮ ᱩᱱᱤ ᱠᱩᱠᱞᱤ ᱫᱚᱦᱚᱭᱮᱫᱟ, ᱛᱚᱠᱷᱚᱱ ᱢᱟ ᱟᱢ ᱯᱟᱲᱯᱟᱲᱟᱜ ᱠᱟᱱ ᱛᱟᱢᱟ, ᱥᱟᱦᱟᱣ ᱵᱟᱢ ᱥᱟᱦᱟᱣ ᱫᱟᱲᱮᱭᱟᱜ ᱠᱟᱱᱟ ᱠᱩᱠᱞᱤ᱾ ᱟᱨ ᱡᱚᱠᱷᱚᱱ ᱩᱱᱤ ᱵᱳᱭᱜᱟᱱᱤᱠ ᱪᱤᱱᱛᱟᱹ ᱫᱷᱟᱨᱟ ᱨᱮᱱᱟᱜ ᱠᱟᱛᱷᱟᱭ ᱞᱟᱹᱭᱫᱟ, ᱛᱚᱠᱷᱚᱱ ᱢᱟ ᱟᱨᱚ ᱦᱟᱹᱥᱩᱭᱮᱫ ᱢᱮᱭᱟ, ᱯᱟᱲᱯᱟᱲᱟᱜ ᱠᱟᱱᱟ᱾ ᱛᱚ ᱪᱤᱠᱟᱹᱛᱮ ᱪᱟᱞᱟᱜᱼᱟ? ᱜᱚᱝᱠᱮ, ᱟᱫᱚ ᱠᱚᱢ ᱠᱚᱢ ᱠᱟᱛᱮ ᱞᱟᱝ ᱨᱚᱲᱟ, ᱴᱷᱤᱠ ᱜᱮᱭᱟ? ᱛᱟᱨᱯᱚᱨ ᱡᱟᱦᱟᱸ ᱟᱵᱮᱱ ᱨᱮᱥᱱᱟᱞᱤᱥᱴ ᱵᱮᱱᱟᱜ ᱞᱮᱠᱷᱟᱱ ᱫᱚ ᱱᱟᱯᱟᱭᱚᱜᱼᱟ ᱥᱟᱱᱟᱢ ᱦᱚᱲᱟᱜ, ᱦᱮᱸ ᱥᱮ? ᱛᱚ ᱱᱚᱣᱟ ᱢᱟᱱᱮ ᱠᱟᱛᱷᱟ ᱫᱚ ᱱᱚᱣᱟ ᱦᱩᱭᱱᱟ, ᱠᱟᱛᱷᱟ ᱫᱚ ᱱᱚᱣᱟ ᱦᱩᱭᱩᱜ ᱠᱟᱱᱟ, ᱠᱟᱛᱷᱟ ᱫᱚ ᱱᱚᱣᱟ ᱦᱩᱭᱩᱜ ᱠᱟᱱᱟ, ᱠᱟᱛᱷᱟ ᱫᱚ ᱱᱟᱥᱮ ᱱᱚᱰᱮᱧ ᱯᱩᱨᱟᱹᱣ ᱠᱟᱜ ᱠᱟᱱᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱜᱟᱸᱰᱚ, ᱟᱵᱚᱨᱮᱱ ᱦᱚᱲ ᱜᱟᱸᱰᱚ ᱢᱮᱱᱟᱜ ᱠᱚᱣᱟ, ᱜᱟᱸᱰᱮ ᱜᱮᱠᱚ ᱛᱟᱦᱮᱱᱟ, ᱱᱚᱰᱮ ᱠᱷᱚᱱ ᱵᱟᱹᱧ ᱪᱤᱨᱜᱟᱹᱞ ᱪᱮᱴᱷᱟ ᱦᱚᱪᱚ ᱟᱠᱚᱣᱟ, ᱵᱟᱠᱚ ᱪᱤᱨᱜᱟᱹᱞ ᱪᱮᱴᱷᱟᱜ ᱢᱟ, ᱟᱨ ᱵᱟᱝᱠᱷᱟᱱ ᱟᱞᱮ ᱞᱮ ᱠᱚᱢᱚᱜ ᱠᱟᱱᱟ᱾ ᱜᱟᱸᱰᱚ ᱛᱟᱦᱮᱸ ᱞᱮᱱᱟ ᱠᱚ, ᱜᱟᱸᱰᱚ ᱵᱚ ᱛᱟᱦᱮᱱᱟ, ᱟᱵᱚ ᱜᱟᱸᱰᱮ ᱵᱚ ᱵᱮᱥ ᱵᱚ ᱵᱩᱡᱷᱟᱹᱣᱮᱫᱼᱟ᱾ ᱱᱚᱝᱠᱟᱱᱟᱜ ᱜᱟᱞᱢᱟᱨᱟᱣ ᱦᱩᱭᱩᱜ ᱠᱟᱱᱟ᱾ ᱱᱚᱰᱮ ᱠᱷᱚᱱ ᱫᱚ ᱮᱠᱵᱟᱨᱮ ᱢᱟᱱᱮ ᱟᱭᱟᱜ ᱞᱮᱠᱟᱛᱮ ᱥᱟᱫᱷᱤᱱ ᱞᱮᱠᱟ, ᱟᱭᱟᱜ ᱥᱟᱫᱷᱤᱱᱚᱛᱟ, ᱟᱭᱟᱜ ᱡᱟᱦᱟᱸ ᱵᱮᱠᱛᱤ ᱥᱟᱫᱷᱤᱱᱚᱛᱟ ᱢᱮᱱᱟᱜᱼᱟ, ᱵᱮᱠᱛᱤ ᱪᱤᱱᱛᱟᱹ ᱵᱷᱟᱵᱽᱱᱟ ᱢᱮᱱᱟᱜ ᱛᱟᱭᱟ, ᱱᱚᱣᱟ ᱨᱮᱫᱚ ᱟᱞᱚᱢ ᱮᱢᱟᱭᱟ᱾ ᱡᱩᱫᱤ ᱚᱱᱠᱟᱱᱤᱡ ᱡᱟᱦᱟᱸᱭ ᱮᱢ ᱧᱟᱢᱮᱭᱟ, ᱛᱚ ᱛᱟᱦᱚᱞᱮ ᱩᱱᱤ ᱵᱟᱲᱮ ᱢᱮ, ᱵᱟᱲᱮ ᱢᱮ, ᱩᱱᱤ ᱥᱟᱶᱛᱟ ᱠᱷᱚᱱ ᱜᱮ ᱵᱟᱲᱮ ᱢᱮ, ᱥᱚᱢᱟᱡᱽ ᱠᱷᱚᱱ ᱜᱮ ᱩᱱᱤ ᱞᱟᱜᱟᱭ ᱢᱮ᱾ ᱜᱚᱝᱠᱮ, ᱠᱟᱹᱴᱤᱡ ᱠᱟᱛᱷᱟ ᱟᱸᱡᱚᱢ ᱦᱚᱪᱚ ᱟᱹᱞᱤᱧ ᱦᱚᱞᱟ ᱢᱟᱦᱱᱫᱮᱨ ᱢᱤᱫᱴᱮᱱ ᱚᱱᱠᱟᱱᱟᱜ ᱵᱮᱯᱟᱨ ᱠᱟᱹᱴᱤᱡ ᱤᱧ ᱧᱮᱞ ᱠᱤᱧ, ᱦᱮᱸ ᱥᱮ? ᱦᱚᱭᱛᱚ ᱫᱤᱥᱚᱢ ᱢᱟᱹᱡᱷᱤ ᱠᱟᱱᱟᱭ, ᱫᱤᱥᱚᱢ ᱨᱤᱱᱤᱡ ᱢᱟᱨᱟᱝ ᱢᱟᱹᱡᱷᱤ, ᱢᱤᱫᱴᱮᱱ ᱢᱟᱹᱡᱷᱤ ᱦᱚᱲ ᱠᱟᱱᱟᱭ, ᱧᱩᱛᱩᱢᱤᱧ ᱦᱤᱲᱤᱧ ᱜᱚᱫ ᱮᱭᱟ᱾ ᱛᱚ ᱩᱱᱤ ᱞᱟᱹᱭᱮᱫᱼᱟ ᱡᱮ ᱚᱠᱚᱭᱴᱟᱜ ᱦᱚᱲ ᱦᱚᱸ ᱵᱟᱲ ᱵᱟᱢ ᱫᱟᱲᱮᱭᱟᱭᱟ, ᱡᱩᱫᱤ ᱡᱟᱦᱟᱸᱭ ᱠᱚ ᱵᱟᱲᱮᱫ ᱠᱚᱣᱟ ᱛᱚ ᱱᱚᱣᱟ ᱫᱚ ᱥᱚᱝᱵᱤᱫᱷᱟᱱ ᱵᱤᱨᱳᱫᱷᱤ ᱠᱟᱱᱟ, ᱥᱟᱶᱛᱟ ᱵᱤᱨᱳᱫᱷᱤ ᱠᱟᱹᱢᱤ ᱠᱟᱱᱟ᱾ ᱡᱟᱦᱟᱸᱭ ᱦᱚᱲ ᱜᱮ ᱥᱟᱶᱛᱟ ᱠᱷᱚᱱ ᱵᱟᱢ ᱵᱟᱲ ᱫᱟᱲᱮᱭᱟᱭᱟ᱾ ᱪᱮᱫᱟᱜ ᱥᱮ ᱢᱟᱹᱱᱢᱤ ᱥᱟᱢᱟᱡᱤᱠ ᱯᱨᱟᱱᱤ ᱠᱟᱱᱟᱭ, ᱥᱟᱢᱟᱡᱤᱠ ᱡᱤᱵᱽ ᱠᱟᱱᱟᱭ, ᱥᱟᱢᱟᱡᱤᱠ ᱯᱨᱟᱱᱤ ᱠᱟᱱᱟᱭ᱾ ᱩᱱᱤ ᱥᱟᱶᱛᱮ ᱟᱢᱟᱜ ᱵᱤᱪᱟᱹᱨ ᱫᱷᱟᱨᱟ ᱵᱟᱝ ᱢᱤᱞᱟᱹᱜ ᱠᱟᱱᱟ, ᱛᱚ ᱩᱱᱤ ᱵᱟᱢ ᱵᱟᱲ ᱫᱟᱲᱮᱭᱟᱭᱟ᱾ ᱜᱚᱝᱠᱮ, ᱱᱤᱛᱚᱜ ᱦᱚᱸ ᱵᱟᱨ ᱯᱟᱛᱟ ᱱᱤᱛᱚᱜ ᱦᱚᱸ ᱠᱚᱥᱪᱮᱱ ᱚᱞ ᱵᱟᱹᱠᱤ ᱢᱮᱱᱟᱜᱼᱟ᱾ ᱱᱤᱛᱚᱜ ᱥᱚᱨᱴ ᱥᱚᱨᱴ ᱞᱟᱝ ᱜᱟᱯᱟᱞ ᱢᱟᱨᱟᱜᱼᱟ, ᱴᱷᱤᱠ ᱜᱮᱭᱟ? ᱞᱟᱹᱭ ᱢᱮᱥᱮ, ᱟᱢ ᱞᱟᱹᱭ ᱛᱟᱞᱟᱝ ᱢᱮᱥᱮ, ᱟᱢ ᱞᱟᱹᱭ ᱢᱮᱥᱮ, ᱠᱳᱭ ᱫᱤᱠᱠᱟᱛ ᱵᱟᱹᱱᱩᱜᱼᱟ᱾ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ ᱡᱮ ᱨᱮᱥᱱᱟᱞᱤᱥᱴ ᱵᱮᱱᱟᱣ ᱞᱮᱱᱠᱷᱟᱱ ᱟᱨ ᱚᱱᱟ ᱢᱟᱱᱮ ᱚᱱᱟ ᱢᱤᱫᱴᱮᱱ ᱠᱩᱠᱞᱤ ᱜᱮ ᱦᱟᱱᱛᱮ ᱱᱟᱛᱮ ᱠᱟᱛᱮ ᱠᱟᱹᱴᱤᱡ ᱮᱢ ᱠᱩᱠᱞᱤᱢ ᱚᱞ ᱟᱠᱟᱫᱼᱟ, ᱛᱚ ᱚᱱᱠᱟᱱᱟᱜ ᱫᱚ ᱵᱟᱝ᱾ ᱟᱢ ᱫᱚ ᱱᱚᱝᱠᱟ ᱠᱩᱠᱞᱤ ᱚᱞ ᱛᱟᱞᱟᱝ ᱢᱮ, ᱡᱟᱦᱟᱸ ᱫᱚ ᱚᱱᱟ ᱛᱮᱜᱮ ᱫᱚ ᱵᱟᱨ ᱵᱟᱨ ᱢᱤᱫᱴᱮᱡ ᱡᱤᱱᱤᱥ ᱜᱮ ᱵᱟᱨ ᱵᱟᱨ ᱨᱤᱯᱤᱴ ᱦᱩᱭᱩᱜ ᱠᱟᱱ ᱛᱤᱧᱟᱹ᱾ ᱟᱢ ᱚᱱᱠᱟ ᱠᱩᱠᱞᱤ ᱚᱞ ᱛᱟᱞᱟᱝ ᱢᱮ, ᱡᱟᱦᱟᱸᱴᱟᱜ ᱫᱚ ᱢᱤᱫᱴᱮᱱ ᱟᱹᱞᱤᱧᱟᱜ ᱱᱚᱣᱟ ᱠᱩᱠᱞᱤ ᱵᱟᱝ ᱛᱟᱦᱮᱸ ᱠᱟᱱᱟ, ᱥᱮᱯᱟᱨᱮᱴ ᱥᱮᱯᱟᱨᱮᱴ ᱛᱟᱦᱮᱸ ᱠᱟᱱᱟ᱾ ᱦᱮᱸ, ᱱᱚᱣᱟ ᱴᱚᱯᱤᱠ ᱨᱮᱫᱚ ᱦᱮᱡ ᱦᱩᱭᱱᱟ᱾ ᱟᱵᱮᱱ ᱡᱩᱫᱤ ᱚᱱᱟ ᱥᱚᱨᱴ ᱥᱚᱨᱴ ᱡᱩᱫᱤ ᱵᱚᱱ ᱮᱢ ᱠᱮᱭᱟ, ᱮᱱᱠᱷᱟᱱ ᱫᱚ ᱩᱱᱟᱹᱜ ᱤᱭᱟᱹ ᱵᱟᱝ, ᱞᱚᱝ ᱵᱟᱝ ᱪᱟᱞᱟᱣ ᱠᱚᱜᱼᱟ, ᱴᱷᱤᱠ ᱜᱮᱭᱟ ᱜᱚᱝᱠᱮ? ᱵᱟᱵᱟ, ᱩᱱᱟᱹᱜ ᱥᱚᱨᱴ ᱫᱚ ᱵᱟᱝ ᱠᱟᱱᱟ ᱛᱚ, ᱚᱱᱟ ᱫᱚ ᱮᱠᱥᱯᱞᱮᱱ ᱛᱷᱚᱲᱟ ᱦᱩᱭᱩᱜᱼᱟ, ᱚᱱᱟ ᱛᱷᱚᱲᱟ ᱵᱮᱠᱠᱷᱟᱣᱟᱜ ᱦᱩᱭᱩᱜᱼᱟ᱾ ᱱᱚᱣᱟ ᱠᱚᱫᱚ ᱩᱱᱟᱹᱜ ᱥᱚᱨᱴ ᱥᱚᱨᱴ ᱠᱩᱠᱞᱤ ᱨᱮᱱᱟᱜ ᱠᱟᱛᱷᱟ ᱵᱟᱝ ᱠᱟᱱᱟ᱾ ᱦᱮᱸ, ᱥᱚᱨᱴ ᱠᱚᱥᱪᱮᱱ ᱵᱟᱝ ᱠᱟᱱᱟ ᱱᱚᱣᱟ ᱠᱚ᱾ ᱦᱮᱸ, ᱞᱟᱹᱭ ᱢᱮ᱾ ᱢᱮᱠᱟᱯ ᱠᱚᱨᱛᱮ ᱜᱮᱞᱮ ᱱᱚᱣᱟ ᱠᱚ ᱠᱟᱹᱴᱤᱡ ᱞᱟᱹᱭᱟᱜ ᱜᱮ ᱦᱩᱭᱩᱜᱼᱟ, ᱵᱟᱠᱷᱟᱱ ᱵᱟᱝ ᱢᱮᱠᱟᱯᱚᱜᱼᱟ, ᱦᱮᱸ ᱥᱮ? ᱢᱟᱱᱮ ᱟᱹᱞᱤᱧ ᱦᱚᱸ ᱢᱟᱱᱮ ᱠᱚᱢᱛᱤ ᱠᱚᱢᱛᱤ ᱥᱚᱨᱴ ᱠᱚᱥᱪᱮᱱ ᱵᱟᱝ ᱠᱟᱱᱟ ᱱᱚᱣᱟ ᱠᱚ᱾ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱴᱚᱯᱤᱠ ᱵᱟᱝ ᱠᱟᱱᱟ ᱱᱚᱣᱟ ᱠᱚ᱾ ᱢᱟᱱᱮ ᱱᱚᱣᱟ ᱠᱚ ᱡᱟᱦᱟᱸ ᱯᱚᱭᱮᱱᱴ ᱢᱮᱱᱟᱜᱼᱟ, ᱠᱟᱹᱴᱤᱡ ᱠᱟᱹᱴᱤᱡ ᱯᱚᱭᱮᱱᱴ ᱵᱟᱝ ᱠᱟᱱᱟ, ᱟᱹᱰᱤ ᱢᱟᱨᱟᱝ ᱢᱟᱨᱟᱝ ᱯᱚᱭᱮᱱᱴ ᱠᱟᱱᱟ᱾ ᱮᱱᱛᱮ ᱨᱮᱦᱚᱸ ᱛᱤᱱᱟᱹᱜ ᱤᱧ ᱫᱟᱲᱮᱭᱟᱜ ᱠᱟᱱᱟ ᱩᱱᱟᱹᱜ ᱤᱧ ᱠᱷᱟᱴᱚᱭᱮᱫᱟ, ᱛᱤᱱᱟᱹᱜ ᱤᱧ ᱫᱟᱲᱮᱭᱟᱜ ᱠᱟᱱᱟ᱾ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱱᱚᱣᱟ ᱨᱮᱥᱱᱟᱞᱤᱥᱴ ᱡᱩᱫᱤ ᱵᱚᱱ ᱵᱮᱱᱟᱜᱼᱟ, ᱛᱤᱱᱟᱹᱜ ᱠᱷᱚᱛᱤ ᱢᱮᱱᱟᱜᱼᱟ, ᱟᱵᱮᱱ ᱵᱮᱱ ᱞᱟᱹᱭᱟ ᱥᱮ ᱟᱹᱞᱤᱧ ᱚᱱᱟ ᱞᱤᱧ ᱞᱟᱹᱭᱟ ᱮᱠᱥᱯᱞᱮᱱ ᱠᱟᱛᱮ? ᱨᱮᱥᱱᱟᱞᱤᱥᱴ ᱵᱮᱱᱟᱣ ᱞᱮᱠᱷᱟᱱ ᱛᱤᱱᱟᱹᱜ ᱠᱷᱚᱛᱤ ᱢᱮᱱᱟᱜᱼᱟ? ᱟᱫᱚ ᱟᱢ ᱡᱩᱫᱤ ᱞᱟᱹᱭ ᱥᱟᱱᱟᱭᱮᱫ ᱢᱮ ᱠᱷᱟᱱ ᱟᱢ ᱞᱟᱹᱭ ᱫᱟᱲᱮᱭᱟᱜᱼᱟ, ᱤᱧ ᱵᱟᱹᱧ ᱢᱟᱱᱟ ᱢᱮᱭᱟ, ᱟᱞᱚᱢ ᱞᱟᱹᱭᱟ, ᱟᱢ ᱞᱟᱹᱭ ᱢᱮ᱾ ᱟᱨ ᱟᱢ ᱡᱩᱫᱤ ᱤᱧᱮᱢ ᱠᱩᱞᱤᱧ ᱠᱟᱱᱟ ᱛᱚ ᱤᱧ ᱞᱟᱹᱭ ᱟᱢᱟ᱾ ᱦᱮᱸ, ᱢᱟ ᱞᱟᱹᱭ ᱵᱮᱱ᱾ 26 ᱵᱚᱪᱷᱚᱨ ᱨᱮ, ᱦᱮᱸ, 26 ᱵᱚᱪᱷᱚᱨ ᱨᱮ ᱤᱧᱟᱹᱜ ᱢᱤᱫᱴᱮᱱ ᱦᱚᱸ ᱪᱮᱫ ᱦᱚᱸ ᱵᱟᱝ ᱠᱷᱚᱛᱤ ᱠᱟᱱᱟ, ᱵᱚᱨᱚᱝ ᱟᱹᱰᱤ ᱵᱮᱥ ᱢᱤᱱᱟᱹᱧᱟ, ᱟᱹᱰᱤ ᱦᱮᱯᱤ ᱢᱤᱱᱟᱹᱧᱟ, ᱟᱹᱰᱤ ᱨᱟᱹᱥᱠᱟᱹ ᱨᱮ ᱢᱤᱱᱟᱹᱧᱟ ᱟᱨ ᱟᱹᱰᱤ ᱢᱚᱡᱽ ᱢᱤᱱᱟᱹᱧᱟ᱾ ᱪᱮᱫ ᱨᱮᱱᱟᱜ ᱦᱚᱸ ᱤᱧᱟᱹᱜ ᱯᱨᱚᱵᱞᱮᱢ ᱵᱟᱝ ᱦᱩᱭ ᱟᱠᱟᱱᱟ, ᱢᱤᱫᱴᱮᱱ ᱦᱚᱸ ᱪᱮᱫ ᱦᱚᱸ ᱵᱟᱝ ᱯᱨᱚᱵᱞᱮᱢ ᱦᱩᱭ ᱟᱠᱟᱱᱟ᱾ ᱟᱨ ᱡᱟᱦᱟᱸ ᱞᱮᱠᱟ ᱱᱤᱛᱚᱜ ᱢᱤᱱᱟᱹᱧᱟ, ᱤᱧ ᱞᱟᱦᱟ ᱫᱤᱱ ᱦᱚᱸ ᱤᱧᱟᱹᱜ ᱪᱮᱫ ᱦᱚᱸ ᱯᱨᱚᱵᱞᱮᱢ ᱵᱟᱭ ᱦᱩᱭᱩᱜᱼᱟ, ᱪᱮᱫ ᱦᱚᱸ ᱯᱨᱚᱵᱞᱮᱢ ᱵᱟᱝ ᱦᱩᱭ ᱠᱟᱱᱟ᱾ ᱟᱹᱰᱤ ᱵᱮᱥ ᱢᱤᱱᱟᱹᱧᱟ, ᱯᱷᱨᱤ ᱢᱟᱭᱤᱱᱰ ᱨᱮ ᱢᱤᱱᱟᱹᱧᱟ, ᱯᱷᱨᱤ ᱢᱤᱱᱟᱹᱧᱟ, ᱵᱚᱨᱚᱝ ᱦᱚᱲᱤᱧ ᱜᱚᱲᱚ ᱟᱠᱚ ᱠᱟᱱᱟ, ᱦᱚᱲ ᱵᱚᱨᱚᱝ ᱤᱧ ᱜᱚᱲᱚ ᱫᱟᱲᱮᱭᱟᱠᱚ ᱠᱟᱱᱟ, ᱦᱚᱲ ᱥᱤᱫᱷᱟᱹ ᱰᱟᱦᱟᱨ ᱨᱮ ᱤᱫᱤ ᱨᱮᱱᱟᱜ ᱤᱧ ᱨᱤᱠᱟᱹ ᱟᱠᱟᱫᱼᱟ, ᱪᱟᱞᱟᱜ ᱠᱟᱱᱟ ᱠᱚ, ᱦᱚᱲ ᱵᱚᱨᱚᱝ ᱟᱠᱚ ᱠᱚ ᱦᱤᱡᱩᱜ ᱠᱟᱱᱟ, ᱤᱧᱟᱹᱜ ᱜᱟᱞᱢᱟᱨᱟᱣ ᱛᱮ ᱟᱠᱚ ᱠᱚ ᱯᱨᱚᱵᱷᱟᱵᱤᱛᱚᱜ ᱠᱟᱱᱟ ᱠᱚ, ᱟᱠᱚ ᱚᱱᱟ ᱰᱟᱦᱟᱨ ᱨᱮ ᱪᱟᱞᱟᱜ ᱥᱟᱱᱟᱭᱮᱫ ᱠᱚᱣᱟ᱾ ᱦᱳᱭ᱾ ᱴᱷᱤᱠ ᱜᱮᱭᱟ, ᱱᱟᱯᱟᱭ ᱠᱟᱛᱷᱟ ᱜᱚᱢᱠᱮ᱾ ᱟᱫᱚ ᱟᱹᱞᱤᱧ ᱞᱤᱧ ᱞᱟᱹᱭ ᱞᱮᱜᱮ᱾ ᱟᱵᱚ ᱡᱩᱫᱤ ᱥᱟᱱᱟᱢ ᱦᱚᱲ ᱨᱮᱥᱱᱟᱞᱤᱥᱴ ᱵᱚᱱ ᱵᱮᱱᱟᱣ ᱮᱱᱟ, ᱮᱱᱠᱷᱟᱱ ᱪᱮᱫ ᱪᱤᱠᱟᱹᱜᱼᱟ? ᱢᱟᱱᱮ ᱥᱟᱱᱟᱢ ᱡᱟᱹᱛᱤ ᱨᱮᱱ ᱜᱮ ᱨᱮᱥᱱᱟᱞᱤᱥᱴ ᱠᱚ ᱵᱮᱱᱟᱜ ᱠᱟᱱᱟ ᱠᱚ, ᱦᱮᱸ ᱥᱮ? ᱥᱟᱱᱟᱢ ᱡᱟᱹᱛᱤ ᱨᱮᱱ ᱨᱮᱥᱱᱟᱞᱤᱥᱴ ᱠᱚ ᱵᱮᱱᱟᱜ ᱠᱟᱱᱟ, ᱱᱚᱣᱟ ᱫᱚ ᱱᱟᱯᱟᱭ ᱠᱟᱛᱷᱟ, ᱠᱤᱱᱛᱩ ᱚᱱᱟ ᱥᱟᱶ ᱥᱟᱶᱛᱮ ᱟᱠᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱵᱚᱸᱜᱟ ᱵᱩᱨᱩ, ᱥᱟᱱᱟᱢ ᱠᱤᱪᱷᱩ ᱩᱱᱠᱩᱣᱟᱜ ᱡᱤᱭᱟᱹᱲ ᱠᱚ ᱫᱚᱦᱚ ᱟᱠᱟᱫᱟ, ᱦᱮᱸ ᱥᱮ? ᱛᱚ ᱟᱵᱚ ᱡᱩᱫᱤ ᱥᱟᱱᱟᱢ ᱡᱟᱹᱛᱤ ᱨᱮᱱ, ᱢᱟᱱᱮ ᱟᱵᱚ ᱡᱩᱫᱤ ᱥᱟᱱᱟᱢ ᱥᱟᱱᱛᱟᱲ ᱵᱚᱱ ᱨᱮᱥᱱᱟᱞᱤᱥᱴ ᱮᱱᱟ, ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱚᱱᱟ ᱠᱚᱫᱚ ᱢᱩᱪᱷᱟᱹᱣ ᱮᱱ ᱛᱟᱵᱚᱱᱟ, ᱦᱮᱸ ᱥᱮ, ᱪᱟᱵᱟᱭᱮᱱ ᱛᱟᱵᱚᱱᱟ᱾ ᱟᱵᱚ ᱫᱚ ᱢᱟᱱᱮ ᱢᱤᱦᱩ ᱰᱟᱝᱨᱟ ᱞᱮᱠᱟ, ᱠᱟᱰᱟ ᱰᱟᱝᱨᱤ ᱞᱮᱠᱟᱭᱮᱱᱟ ᱵᱚᱱ, ᱦᱮᱸ ᱥᱮ? ᱟᱨ ᱩᱱ ᱥᱚᱢᱚᱭ ᱪᱮᱫ ᱪᱤᱠᱟᱹᱜᱼᱟ? ᱟᱵᱚ ᱫᱚ ᱱᱤᱛᱚᱜ ᱠᱚ ᱥᱟᱥᱚᱱᱮᱫ ᱵᱚᱱ ᱜᱮᱭᱟ᱾ ᱩᱱ ᱥᱚᱢᱚᱭ ᱫᱚ ᱰᱟᱹᱝᱨᱤ ᱢᱮᱨᱚᱢ ᱞᱮᱠᱟ ᱠᱚ ᱪᱚᱲᱟᱣ ᱤᱫᱤ ᱵᱚᱱᱟ, ᱡᱚᱲᱟᱣ ᱠᱚᱵᱚᱱᱟ ᱠᱚ, ᱦᱮᱸ ᱥᱮ ᱵᱟᱝ? ᱦᱩᱭᱩᱜ, ᱚᱱᱠᱟ ᱵᱟᱝ ᱦᱩᱭᱩᱜᱼᱟ ᱥᱮ ᱵᱟᱝ ᱜᱚᱝᱠᱮ? ᱟᱵᱮᱱᱟᱜ ᱩᱭᱦᱟᱹᱨ ᱫᱚ ᱪᱮᱫ ᱞᱟᱹᱭ ᱛᱟᱵᱮᱱᱟ? ᱟᱵᱚᱣᱟᱜ ᱩᱯᱨᱩᱢ ᱜᱮ ᱡᱩᱫᱤ ᱴᱷᱤᱠ, ᱱᱤᱛᱚᱜ ᱡᱟᱦᱟᱸ ᱨᱮᱢ ᱦᱮᱡ ᱟᱠᱟᱱᱟ᱾ ᱛᱮᱦᱮᱧ ᱮᱠᱵᱟᱨᱮ ᱦᱟᱯᱮ, ᱦᱟᱯᱮ, ᱱᱟᱥᱮ, ᱱᱚᱰᱮ ᱜᱮ ᱵᱩᱡᱽ ᱠᱤᱫᱤᱧ, ᱟᱢ ᱦᱚᱸ ᱟᱞᱚᱢ ᱡᱷᱟᱹᱞᱟ, ᱤᱧ ᱦᱚᱸ ᱮᱱᱠᱷᱟᱱ ᱠᱷᱟᱴᱚ ᱢᱟᱪᱷᱟ ᱛᱤᱧ ᱮᱢ ᱫᱟᱲᱮᱭᱟᱜᱼᱟ, ᱦᱮᱸ ᱥᱮ? ᱛᱤᱦᱤᱧ ᱡᱩᱫᱤ ᱥᱤᱥᱩᱨᱟᱢ ᱜᱚᱝᱠᱮ ᱛᱟᱦᱮᱸ ᱠᱚᱜᱼᱟ ᱵᱟᱝ, ᱛᱚ ᱱᱚᱣᱟ ᱨᱮᱱᱟᱜ ᱛᱮᱞᱟ ᱩᱱᱤᱜᱤᱧ ᱮᱢ ᱦᱚᱪᱚ ᱠᱮᱭᱟ ᱟᱨ ᱩᱱᱤ ᱮᱢ ᱫᱟᱲᱮ ᱠᱮᱭᱟ᱾ ᱥᱤᱥᱩᱨᱟᱢ ᱜᱚᱝᱠᱮ ᱡᱩᱫᱤ ᱛᱤᱦᱤᱧ ᱛᱟᱦᱮᱸ ᱠᱚᱜᱼᱟᱭ ᱱᱚᱣᱟ ᱞᱟᱹᱜᱤᱫ᱾ ᱤᱧ ᱠᱞᱤᱭᱟᱨ ᱠᱟᱢ ᱠᱟᱱᱟ, ᱠᱩᱱᱟᱹ ᱵᱟᱹᱵᱩ, ᱟᱢᱮᱢ ᱮᱠᱥᱮᱯᱴ ᱵᱟᱢ ᱮᱠᱥᱮᱯᱴ, ᱤᱧᱟᱹᱜ ᱠᱟᱛᱷᱟ ᱢᱟᱱᱟᱣ ᱵᱟᱢ ᱢᱟᱱᱟᱣ, I don't care. ᱱᱚᱣᱟ ᱞᱟᱹᱜᱤᱫ ᱫᱚ ᱟᱵᱚ ᱵᱟᱠᱚ ᱥᱟᱥᱚᱱᱮᱫ ᱵᱚᱱᱟ᱾ ᱥᱟᱥᱚᱱ ᱨᱮᱱᱟᱜ ᱠᱟᱛᱷᱟ ᱡᱟᱦᱟᱸ ᱠᱟᱱᱟ, ᱱᱚᱣᱟ ᱫᱚ ᱦᱩᱭᱩᱜ ᱠᱟᱱᱟ ᱱᱚᱣᱟ ᱥᱨᱮᱱᱤ ᱵᱤᱵᱷᱟᱡᱚᱱ, ᱱᱚᱣᱟ ᱵᱮᱵᱚᱥᱛᱷᱟ, ᱱᱚᱣᱟ ᱫᱤᱥᱚᱢ ᱨᱮᱱᱟᱜ ᱥᱚᱢᱟᱡᱽ ᱵᱮᱵᱚᱥᱛᱷᱟ, ᱱᱚᱣᱟ ᱵᱮᱵᱚᱥᱛᱷᱟ ᱨᱮ ᱢᱤᱫ ᱥᱮᱱ ᱯᱩᱸᱡᱤᱯᱟᱹᱛᱤ, ᱢᱤᱫ ᱥᱮᱱ ᱟᱵᱚ ᱥᱚᱨᱵᱚᱦᱟᱨᱟ ᱥᱨᱮᱱᱤ, ᱱᱩᱠᱩ ᱵᱚ ᱥᱳᱥᱚᱱ ᱦᱚᱪᱚᱜ ᱠᱟᱱᱟ, ᱱᱩᱠᱩ ᱵᱚ ᱥᱟᱥᱚᱱ ᱦᱚᱪᱚᱜ ᱠᱟᱱᱟ, ᱱᱩᱠᱩ ᱵᱚ ᱥᱳᱥᱤᱛ, ᱱᱩᱠᱩ ᱜᱮ ᱥᱳᱥᱤᱛ ᱯᱤᱲᱤᱛ ᱥᱚᱨᱵᱚᱦᱟᱨᱟ ᱥᱨᱮᱱᱤ ᱠᱟᱱᱟ ᱵᱚᱱ᱾ ᱱᱩᱠᱩ ᱜᱮ ᱠᱟᱹᱢᱤ ᱡᱚᱝ ᱦᱚᱲ᱾ ᱱᱚᱣᱟ ᱚᱨᱛᱷᱚᱱᱳᱭᱛᱤᱠ ᱡᱟᱦᱟᱸ ᱵᱮᱵᱚᱥᱛᱷᱟ ᱢᱮᱱᱟᱜ ᱟᱠᱟᱫ, ᱱᱚᱣᱟ ᱚᱨᱛᱷᱚᱱᱳᱭᱛᱤᱠ ᱡᱟᱦᱟᱸ ᱪᱟᱹᱞᱩᱜ ᱠᱟᱱᱟ, ᱱᱚᱣᱟ ᱫᱚ ᱟᱵᱚ ᱞᱮᱠᱟᱱ ᱠᱟᱹᱢᱤ ᱡᱚᱝ ᱦᱚᱲ ᱠᱚ ᱠᱷᱟᱹᱛᱤᱨ ᱛᱮ ᱪᱟᱹᱞᱩᱜ ᱠᱟᱱᱟ᱾ ᱠᱷᱮᱛ ᱨᱮᱱ ᱱᱩᱠᱩ ᱪᱟᱹᱥᱤ, ᱢᱟᱱᱮ ᱠᱨᱤᱥᱚᱠ, ᱟᱨ ᱱᱩᱠᱩ ᱢᱟᱨᱟᱝ ᱢᱟᱨᱟᱝ ᱯᱷᱮᱠᱴᱨᱤ ᱨᱮ ᱱᱩᱠᱩ ᱥᱩᱭ ᱠᱷᱚᱱ ᱡᱟᱦᱟᱡᱽ ᱫᱷᱟᱹᱨᱤᱡ ᱵᱮᱱᱟᱣ ᱠᱚ ᱱᱩᱠᱩ ᱢᱚᱡᱽᱫᱩᱨ, ᱱᱩᱠᱩ ᱠᱷᱟᱹᱛᱤᱨ ᱱᱚᱣᱟ ᱫᱤᱥᱚᱢ ᱨᱮᱱᱟᱜ ᱚᱨᱛᱷᱚᱱᱳᱭᱛᱤᱠ ᱚᱵᱚᱥᱛᱷᱟ ᱴᱤᱠᱟᱹᱣ ᱢᱮᱱᱟᱜ ᱟᱠᱟᱫᱼᱟ᱾ ᱱᱩᱠᱩ ᱯᱩᱸᱡᱤᱯᱟᱹᱛᱤ ᱥᱮ ᱯᱩᱸᱡᱤᱵᱟᱫᱤ ᱞᱟᱹᱜᱤᱫ ᱫᱚ ᱵᱟᱝᱟ, ᱱᱩᱠᱩ ᱥᱟᱢᱨᱟᱡᱽᱵᱟᱫᱤ ᱦᱚᱲ ᱠᱚ ᱞᱟᱹᱜᱤᱫ ᱫᱚ ᱵᱟᱝ ᱠᱟᱱᱟ᱾ ᱟᱢ, ᱤᱧ, ᱥᱳᱥᱚᱱ ᱨᱮ ᱢᱮᱱᱟᱜ ᱞᱟᱝᱟ, ᱟᱞᱟᱝ ᱞᱟᱝ ᱥᱟᱥᱚᱱ ᱦᱚᱪᱚᱜ ᱠᱟᱱᱟ, ᱟᱞᱟᱝ ᱞᱟᱝ ᱞᱩᱴ ᱦᱚᱪᱚᱜ ᱠᱟᱱᱟ ᱞᱟᱝ, ᱟᱞᱟᱝ ᱞᱟᱝ ᱮᱲᱮ ᱦᱚᱪᱚᱜ ᱠᱟᱱᱟ ᱞᱟᱝ, ᱱᱚᱣᱟ ᱨᱮᱱᱟᱜ ᱠᱟᱨᱚᱱ ᱫᱚ ᱫᱷᱚᱨᱚᱢ ᱫᱚ ᱵᱟᱝ ᱠᱟᱱᱟ, ᱱᱚᱣᱟ ᱫᱚ ᱥᱚᱢᱟᱡᱽ ᱵᱮᱵᱚᱥᱛᱷᱟ ᱠᱟᱱᱟ᱾ ᱦᱮᱸ ᱜᱚᱝᱠᱮ᱾ ᱟᱢᱟᱜ ᱫᱷᱚᱨᱚᱢ ᱵᱟᱝ ᱛᱟᱦᱮᱱᱟ, ᱟᱢᱟᱜ ᱪᱮᱫ ᱦᱚᱸ ᱵᱟᱢ ᱪᱤᱠᱟᱹᱜᱼᱟ᱾ ᱟᱢᱟᱜ ᱫᱷᱚᱨᱚᱢ ᱵᱟᱝ ᱛᱟᱦᱮᱱᱟ, ᱪᱮᱫ ᱦᱚᱸ ᱵᱟᱢ ᱪᱤᱠᱟᱹᱜᱼᱟ᱾ ᱟᱢᱨᱮᱱ ᱵᱚᱸᱜᱟ ᱵᱩᱨᱩ ᱵᱟᱭ ᱛᱟᱦᱮᱱᱟ, ᱪᱮᱫ ᱦᱚᱸ ᱵᱟᱭ ᱪᱤᱠᱟᱹᱜᱼᱟ᱾ ᱤᱧ ᱞᱟᱹᱭᱟᱢ ᱠᱟᱱᱟ, ᱟᱢᱟᱜ ᱡᱟᱹᱛᱤ ᱵᱟᱝ ᱛᱟᱦᱮᱱᱟ, ᱪᱮᱫ ᱦᱚᱸ ᱵᱟᱭ ᱪᱤᱠᱟᱹᱜᱼᱟ᱾ ᱚᱱᱟ ᱠᱷᱟᱹᱛᱤᱨ ᱫᱚ ᱵᱟᱢ ᱥᱳᱥᱚᱱ ᱟᱠᱟᱱᱟ᱾ ᱥᱳᱥᱚᱱᱚᱜ ᱠᱟᱱᱟᱢ ᱡᱟᱦᱟᱸ ᱠᱷᱟᱹᱛᱤᱨ, ᱮᱲᱮ ᱦᱚᱪᱚ ᱠᱟᱱᱟᱢ ᱡᱟᱦᱟᱸ ᱠᱷᱟᱹᱛᱤᱨ, ᱞᱩᱴ ᱦᱚᱪᱚ ᱠᱟᱱᱟᱢ ᱡᱟᱦᱟᱸ ᱠᱷᱟᱹᱛᱤᱨ, ᱱᱟᱥᱮᱭᱟᱜ ᱪᱟᱵᱟᱭ ᱫᱤᱧ, ᱚᱱᱟ ᱫᱚ ᱦᱩᱭᱩᱜ ᱠᱟᱱᱟ ᱱᱚᱣᱟ ᱫᱤᱥᱚᱢ ᱨᱮᱱᱟᱜ ᱥᱚᱢᱟᱡᱽ ᱵᱮᱵᱚᱥᱛᱷᱟ, ᱡᱟᱦᱟᱸ ᱵᱮᱵᱚᱥᱛᱷᱟ ᱫᱚᱠᱚ ᱢᱮᱛᱟᱜ ᱠᱟᱱᱟ ᱯᱩᱸᱡᱤᱵᱟᱫᱤ ᱵᱮᱵᱚᱥᱛᱷᱟ᱾ ᱱᱚᱣᱟ ᱯᱩᱸᱡᱤᱵᱟᱫᱤ ᱵᱮᱵᱚᱥᱛᱷᱟ ᱛᱤᱱ ᱫᱤᱱ ᱵᱷᱳᱨ ᱛᱟᱦᱮᱱᱟ? ᱵᱟᱥ ᱠᱷᱟᱹᱞᱤ ᱟᱵᱚ ᱫᱚ ᱱᱚᱣᱟ ᱟᱸᱫᱷᱟ ᱯᱟᱹᱛᱭᱟᱹᱣ ᱨᱮ, ᱱᱚᱣᱟ ᱫᱷᱚᱨᱚᱢ ᱨᱮ, ᱱᱚᱣᱟ ᱠᱚᱨᱚᱢ ᱨᱮ, ᱱᱚᱣᱟ ᱡᱟᱹᱛ ᱯᱟᱹᱛ ᱨᱮ ᱟᱵᱚ ᱯᱷᱟᱸᱥᱟ ᱵᱚ ᱛᱟᱦᱮᱱᱟ᱾ ᱟᱨ ᱟᱹᱰᱤ ᱛᱟᱜᱽᱲᱟ ᱟᱢᱮ ᱥᱳᱥᱚᱱᱮᱫ ᱢᱮᱭᱟ᱾ ᱧᱮᱞ ᱢᱮ, ᱟᱨ ᱪᱟᱹᱞᱩᱜ ᱠᱟᱱ ᱜᱮᱭᱟ ᱡᱟᱵ ᱛᱟᱠ ᱱᱚᱣᱟ ᱵᱮᱵᱚᱥᱛᱷᱟ᱾ ᱜᱚᱝᱠᱮ, ᱟᱵᱮᱱᱟᱜ ᱩᱯᱨᱩᱢ ᱱᱤᱛᱚᱜ ᱞᱟᱹᱭ ᱵᱮᱱ ᱡᱮ ᱟᱵᱮᱱ ᱫᱚ ᱢᱟᱱᱮ ᱪᱤᱞᱤ ᱡᱟᱹᱛᱤ ᱠᱟᱱᱟ ᱵᱮᱱ? ᱤᱧ ᱢᱟᱱᱣᱟ ᱠᱟᱹᱱᱟᱹᱧ᱾ ᱛᱟᱦᱚᱞᱮ ᱢᱟᱱᱮ ᱢᱟᱹᱱᱢᱤ ᱠᱟᱱᱟ ᱵᱮᱱ ᱟᱵᱮᱱ ᱫᱚ, ᱥᱟᱱᱛᱟᱲ ᱦᱚᱸ ᱵᱟᱝ ᱠᱟᱱᱟ ᱵᱮᱱ, ᱦᱮᱸ ᱥᱮ? ᱢᱟᱱᱮ ᱢᱟᱹᱱᱢᱤ ᱠᱟᱱᱟ ᱵᱮᱱ, ᱥᱟᱱᱟᱢ ᱡᱟᱹᱛᱤ ᱟᱢ ᱞᱟᱹᱭ ᱫᱟᱲᱮᱭᱟᱜ ᱟᱢ, ᱟᱢ ᱞᱟᱹᱭ ᱫᱟᱲᱮᱭᱟᱜ ᱟᱢ, ᱟᱢ ᱞᱟᱹᱭ ᱫᱟᱲᱮᱭᱟᱜ ᱟᱢ, ᱟᱢ ᱥᱟᱱᱛᱟᱲ ᱫᱚ ᱪᱮᱫᱟᱜ? ᱟᱢ ᱢᱩᱥᱞᱟᱹ ᱢᱤᱛᱟᱹᱧ ᱢᱮ, ᱪᱮᱫ ᱦᱚᱸ ᱫᱤᱠᱠᱟᱛ ᱵᱟᱹᱱᱩᱜᱼᱟ᱾ ᱤᱥᱟᱹᱭ ᱢᱤᱛᱟᱹᱧ ᱢᱮ, ᱪᱮᱫ ᱦᱚᱸ ᱫᱤᱠᱠᱟᱛ ᱵᱟᱹᱱᱩᱜᱼᱟ᱾ ᱟᱢ ᱡᱟᱦᱟᱸ ᱫᱷᱚᱨᱚᱢ ᱨᱮ ᱤᱫᱤ ᱥᱟᱱᱟᱭᱮᱫ ᱢᱮᱭᱟ ᱤᱫᱤᱧ ᱢᱮ, ᱡᱟᱦᱟᱸ ᱡᱟᱹᱛᱤ ᱨᱮ ᱟᱢ ᱰᱟᱞᱟᱣ ᱥᱟᱱᱟᱭᱮᱫ ᱢᱮᱭᱟ, ᱠᱮᱴᱟᱜᱚᱨᱤ ᱨᱮ ᱫᱚᱦᱚ ᱥᱟᱱᱟᱭᱮᱫ ᱢᱮᱭᱟ, ᱟᱢ ᱫᱚᱦᱚᱭᱤᱧ ᱢᱮ᱾ ᱤᱧ ᱥᱚᱨᱵᱚᱦᱟᱨᱟ ᱥᱨᱮᱱᱤ ᱠᱟᱹᱱᱟᱹᱧ᱾ ᱥᱨᱮᱱᱤ ᱡᱩᱫᱤ ᱟᱢᱮᱢ ᱠᱩᱞᱤᱧ ᱠᱟᱱᱟ, ᱛᱚ ᱤᱧ ᱥᱨᱮᱱᱤᱧ ᱞᱟᱹᱭᱟᱢ ᱠᱟᱱᱟ, ᱤᱧ ᱥᱚᱨᱵᱚᱦᱟᱨᱟ ᱥᱨᱮᱱᱤ ᱠᱟᱹᱱᱟᱹᱧ᱾ ᱥᱚᱨᱵᱚᱦᱟᱨᱟ ᱥᱨᱮᱱᱤ ᱠᱟᱱᱟ ᱵᱮᱱ ᱜᱚᱝᱠᱮ, ᱳᱠᱮ ᱞᱤᱧ ᱢᱟᱱᱟᱣ ᱠᱮᱫᱟ᱾ ᱟᱵᱮᱱ ᱫᱷᱚᱨᱚᱢ ᱞᱟᱹᱭ ᱞᱟᱹᱜᱤᱫ ᱛᱮ ᱱᱚᱣᱟ ᱫᱚ ᱴᱷᱤᱠ ᱵᱟᱝ ᱠᱟᱱᱟ᱾ ᱟᱢ ᱠᱤ ᱮᱱᱠᱷᱟᱱᱮᱢ ᱞᱟᱹᱭᱟ ᱡᱮ ᱤᱧ ᱫᱚ ᱥᱚᱨᱵᱚᱦᱟᱨᱟ ᱥᱨᱮᱱᱤ ᱵᱟᱝ ᱠᱟᱹᱱᱟᱹᱧ? ᱛᱟᱦᱞᱮ ᱟᱢ ᱠᱤ ᱯᱩᱸᱡᱤᱵᱟᱫᱤ ᱥᱨᱮᱱᱤ ᱠᱟᱱᱟᱢ? ᱠᱟᱛᱷᱟ ᱟᱸᱡᱚᱢ ᱞᱮᱵᱮᱱ ᱜᱚᱝᱠᱮ᱾ ᱥᱨᱮᱱᱤ ᱥᱚᱪᱮᱛᱚᱱᱚᱛᱟ ᱡᱩᱫᱤ ᱵᱟᱝ ᱛᱟᱦᱮᱱᱟ, ᱦᱮᱸ, ᱠᱳᱱᱳ ᱵᱟᱵᱚᱱ ᱱᱟᱥᱮᱭᱟᱜ, ᱥᱨᱮᱱᱤ ᱥᱚᱪᱮᱛᱚᱱᱚᱛᱟ ᱵᱟᱝ ᱛᱟᱦᱮᱱᱟ, ᱛᱚ ᱱᱚᱝᱠᱟ ᱤᱡᱩᱞ ᱯᱷᱤᱡᱩᱞ ᱯᱚᱭᱮᱱᱴ ᱨᱮᱜᱮ ᱠᱷᱟᱹᱞᱤ ᱯᱷᱟᱸᱥᱟᱣ ᱵᱚ ᱛᱟᱦᱮᱱᱟ᱾ ᱡᱟᱵᱠᱤ ᱚᱱᱟ ᱞᱟᱹᱜᱤᱫ ᱟᱢ ᱢᱟᱹᱱᱢᱤ ᱛᱤᱥ ᱦᱚᱸ ᱵᱟᱢ ᱵᱟᱧᱪᱟᱣ ᱫᱟᱲᱮᱭᱟᱜᱼᱟ᱾ ᱯᱷᱤᱡᱩᱞ ᱨᱮ ᱴᱟᱭᱤᱢ ᱣᱮᱥᱴ, ᱯᱷᱤᱡᱩᱞ ᱨᱮ ᱠᱷᱟᱹᱞᱤ ᱰᱤᱥᱠᱟᱥᱚᱱ, ᱯᱷᱤᱡᱩᱞ ᱨᱮ ᱠᱷᱟᱹᱞᱤ ᱱᱚᱣᱟ ᱠᱚ ᱯᱚᱭᱮᱱᱴ, ᱟᱨ ᱪᱮᱫ ᱜᱮ ᱵᱟᱝ ᱠᱟᱱᱟ᱾ ᱢᱮᱱ ᱡᱟᱭᱜᱟ ᱨᱮ ᱦᱤᱡᱩᱜ ᱦᱩᱭᱩᱜᱼᱟ᱾ ᱡᱮᱢᱚᱱ ᱟᱢᱮᱢ ᱞᱟᱹᱭ ᱠᱮᱫᱟ, ᱛᱟᱦᱞᱮ ᱟᱢ ᱥᱟᱱᱛᱟᱲ ᱵᱟᱝ ᱠᱟᱱᱟᱢ, ᱦᱮᱸ ᱥᱮ? ᱥᱟᱱᱛᱟᱲ ᱫᱚ ᱪᱮᱫ ᱠᱟᱱ ᱛᱤᱧᱟ? ᱡᱟᱹᱛᱤ ᱠᱟᱱ ᱛᱤᱧᱟ᱾ ᱢᱟᱱᱣᱟ ᱫᱚ ᱵᱟᱝ ᱠᱟᱱᱟ, ᱢᱟᱱᱣᱟ ᱵᱟᱝ ᱠᱟᱹᱱᱟᱹᱧ᱾ ᱟᱢ ᱡᱮᱢ ᱞᱟᱹᱭᱟ ᱡᱮ ᱟᱢ ᱥᱟᱱᱛᱟᱲ ᱵᱟᱝ ᱠᱟᱱᱟᱢ, ᱛᱟᱦᱞᱮ ᱤᱧ ᱠᱤ ᱟᱢᱤᱧ ᱢᱮᱛᱟᱢᱟ ᱡᱮ ᱟᱢ ᱫᱚ ᱢᱟᱱᱣᱟ ᱵᱟᱝ ᱠᱟᱱᱟᱢ? ᱢᱤᱫᱴᱮᱱ ᱢᱟᱹᱱᱢᱤᱭᱟᱜ ᱡᱚᱛᱚ ᱠᱷᱚᱱ ᱢᱟᱨᱟᱝ ᱩᱯᱨᱩᱢ ᱠᱟᱱᱟ ᱟᱡ ᱢᱟᱱᱣᱟ ᱠᱟᱱᱟᱭ᱾ ᱡᱟᱹᱛ ᱯᱟᱹᱛ ᱱᱚᱣᱟ ᱠᱚᱫᱚ ᱡᱚᱛᱚ ᱠᱷᱚᱱᱤᱧ ᱞᱟᱹᱭᱮᱫ ᱢᱟ ᱢᱟᱹᱱᱢᱤ ᱠᱚ ᱵᱮᱱᱟᱣ ᱟᱠᱟᱫᱼᱟ, ᱟᱵᱚ ᱵᱚ ᱵᱮᱱᱟᱣ ᱟᱠᱟᱫᱼᱟ, ᱟᱵᱚᱨᱮᱱ ᱦᱚᱲ ᱠᱚ ᱵᱮᱱᱟᱣ ᱟᱠᱟᱫᱼᱟ᱾ ᱟᱡ ᱞᱮᱠᱟᱛᱮ ᱵᱮᱱᱟᱣ ᱟᱠᱟᱫᱼᱟ᱾ ᱟᱢ ᱟᱢᱛᱮ ᱡᱟᱹᱛᱤᱢ ᱵᱮᱱᱟᱣ ᱟᱠᱟᱱᱟ, ᱟᱨ ᱱᱤᱛᱚᱜ ᱚᱱᱟ ᱫᱤᱥᱚᱢ ᱨᱮᱜᱮ, ᱱᱚᱣᱟ ᱯᱩᱸᱡᱤᱵᱟᱫᱤ ᱵᱮᱵᱚᱥᱛᱷᱟ ᱫᱤᱥᱚᱢ ᱨᱮᱜᱮ ᱱᱤᱛᱚᱜ ᱫᱚ ᱟᱢ ᱫᱚ ᱩᱯᱚᱡᱟᱹᱛᱤ ᱟᱠᱟᱫ ᱢᱮᱭᱟ᱾ ᱨᱟᱹᱥᱠᱟᱹᱢ ᱵᱩᱡᱷᱟᱹᱣ ᱮᱫᱟ ᱩᱯᱚᱡᱟᱹᱛᱤ ᱟᱸᱡᱚᱢ ᱨᱮ? ᱡᱟᱹᱛᱤᱢ ᱢᱮᱱᱮᱫ ᱛᱟᱦᱮᱸᱜᱼᱟ, ᱛᱚ ᱩᱯᱚᱡᱟᱹᱛᱤ ᱨᱮ ᱨᱟᱹᱥᱠᱟᱹ ᱵᱟᱢ ᱵᱩᱡᱷᱟᱹᱣ ᱮᱫᱟ? ᱨᱟᱹᱥᱠᱟᱹᱜ ᱢᱮ, ᱛᱷᱟᱭᱚᱭ ᱢᱮ, ᱫᱚᱱ ᱵᱟᱲᱟᱭ ᱢᱮ, ᱛᱩᱢᱫᱟᱜ ᱴᱟᱢᱟᱠ ᱨᱩᱭ ᱢᱮ᱾ ᱟᱨ ᱱᱚᱛᱮ ᱨᱟᱜ ᱵᱟᱲᱟᱭ ᱢᱮ ᱡᱮ ᱟᱵᱚ ᱫᱚᱵᱚ ᱩᱯᱚᱡᱟᱹᱛᱤᱭᱮᱱᱟ ᱵᱚ ᱪᱤᱠᱟᱹ ᱞᱮᱠᱟᱨᱮ? ᱩᱯᱚᱡᱟᱹᱛᱤ ᱠᱮᱫ ᱟᱢ ᱡᱟᱹᱛᱤᱢ ᱠᱷᱚᱡᱚᱜ ᱠᱟᱱ ᱫᱚ, ᱦᱳᱭ, ᱡᱟᱹᱛᱤᱢ ᱠᱩᱥᱤᱜ ᱠᱟᱱ ᱫᱚ, ᱨᱟᱹᱥᱠᱟᱹᱜ ᱢᱮ᱾ ᱠᱩᱱᱩ ᱵᱟᱹᱵᱩ, ᱞᱟᱦᱟ ᱥᱮᱫ᱾ ᱦᱮᱸ, ᱡᱟᱦᱟᱸ ᱡᱤᱱᱤᱥ ᱦᱩᱭᱩᱜ ᱠᱟᱱᱟ, ᱟᱵᱮᱱ ᱫᱚᱵᱮᱱ ᱞᱟᱹᱭᱫᱟ ᱡᱮ ᱢᱟᱱᱣᱟ ᱠᱟᱱᱟ ᱵᱮᱱ, ᱦᱮᱸ ᱥᱮ? ᱛᱚ ᱚᱱᱟ ᱦᱤᱥᱟᱹᱵ ᱛᱮ ᱡᱩᱫᱤ ᱵᱚᱱ ᱧᱮᱞᱟ, ᱫᱷᱚᱨᱚᱢ ᱞᱟᱹᱭ ᱫᱟᱵᱮᱱ ᱡᱮ ᱵᱟᱝ ᱱᱟᱯᱟᱭᱟ, ᱢᱟᱱᱮ ᱡᱟᱦᱟᱸᱭ ᱠᱚ ᱢᱟᱱᱟᱣ ᱫᱟ ᱩᱱᱠᱩ ᱞᱟᱹᱜᱤᱫ ᱫᱚ ᱱᱟᱯᱟᱭᱟ, ᱠᱤᱱᱛᱩ ᱵᱟᱝ ᱱᱟᱯᱟᱭᱟ᱾ ᱵᱚᱸᱜᱟ ᱵᱩᱨᱩ ᱪᱤᱞᱤ ᱦᱚᱸ ᱵᱟᱹᱱᱩᱜ ᱠᱚᱣᱟ, ᱦᱮᱸ ᱥᱮ? ᱤᱧᱟᱹᱜ ᱵᱟᱝ ᱞᱟᱹᱠᱛᱤ ᱛᱤᱧᱟᱹ ᱫᱷᱚᱨᱚᱢ᱾ ᱤᱧ ᱞᱟᱹᱭᱟ, ᱡᱟᱦᱟᱸ ᱛᱤᱥ ᱠᱳᱰ ᱦᱚᱸ ᱡᱩᱫᱤ ᱧᱟᱢᱚᱜᱼᱟ ᱵᱟᱝ, ᱛᱤᱦᱤᱧ ᱨᱮ ᱰᱤᱠᱞᱟᱨᱮᱥᱚᱱ ᱤᱧ ᱮᱢ ᱠᱟᱜ ᱠᱟᱱᱟ, ᱫᱚᱦᱚ ᱠᱟᱜ ᱢᱮ᱾ ᱡᱟᱦᱟᱸ ᱛᱤᱥ ᱡᱩᱫᱤ ᱠᱳᱰ ᱮᱢᱟ, ᱨᱚᱵᱤᱱ ᱦᱮᱢᱵᱨᱚᱢ ᱚᱱᱟ ᱠᱳᱰ ᱵᱟᱭ ᱵᱮᱵᱚᱦᱟᱨᱟ᱾ ᱵᱟᱭ ᱵᱮᱵᱚᱦᱟᱨᱟ᱾ ᱡᱟᱦᱟᱸ ᱛᱤᱥ ᱡᱩᱫᱤ ᱫᱷᱚᱨᱚᱢ ᱠᱳᱰ ᱧᱟᱢᱚᱜᱼᱟ, ᱡᱟᱦᱟᱸ ᱛᱤᱥ ᱡᱩᱫᱤ ᱫᱷᱚᱨᱚᱢ ᱠᱳᱰ ᱧᱟᱢᱚᱜᱼᱟ, ᱚᱱᱟ ᱫᱷᱚᱨᱚᱢ ᱠᱳᱰ ᱨᱚᱵᱤᱱ ᱦᱮᱢᱵᱨᱚᱢ ᱵᱟᱭ ᱤᱭᱩᱡᱟ᱾ ᱳᱠᱮ ᱜᱚᱝᱠᱮ, ᱟᱹᱞᱤᱧ ᱵᱩᱡᱽ ᱫᱟᱲᱮ ᱠᱟᱫᱟ, ᱚᱱᱟ ᱵᱟᱝᱵᱮᱱ ᱤᱭᱩᱡᱽ, ᱵᱟᱝᱵᱮᱱ ᱵᱮᱵᱚᱦᱟᱨᱟ, ᱡᱟᱦᱟᱸ ᱛᱤᱱᱟᱹᱜ ᱠᱚ ᱢᱮᱛᱟ ᱵᱮᱱ ᱨᱮᱦᱚᱸ᱾ ᱛᱚ ᱡᱟᱦᱟᱸ ᱡᱤᱱᱤᱥ ᱦᱩᱭᱩᱜ ᱠᱟᱱᱟ, ᱟᱵᱮᱱ ᱛᱚ ᱢᱟᱱᱮ ᱪᱩᱱᱩ ᱯᱩᱴᱤ ᱵᱮᱱ ᱚᱱᱠᱟ ᱵᱮᱱ ᱤᱭᱟᱹ ᱵᱟᱲᱟᱭᱮᱫᱟ ᱥᱮ, ᱢᱟᱱᱮ ᱡᱟᱦᱟᱸ ᱠᱚ ᱡᱤᱱᱤᱥ ᱦᱩᱭᱩᱜ ᱠᱟᱱᱟ ᱡᱮ ᱫᱷᱚᱨᱚᱢ ᱠᱚᱨᱚᱢ ᱵᱟᱝ ᱤᱭᱟᱹᱭᱟ, ᱵᱟᱝ ᱱᱟᱯᱟᱭᱟ, ᱥᱮ ᱦᱟᱱᱠᱟ ᱱᱟᱝᱠᱟ ᱵᱮᱱ ᱞᱟᱹᱭᱟᱜ ᱠᱟᱱᱟ, ᱦᱮᱸ ᱥᱮ? ᱛᱚ ᱱᱚᱣᱟ ᱠᱚ ᱢᱮᱱ ᱠᱟᱛᱮ ᱠᱳᱱᱳ ᱞᱟᱵᱷ ᱦᱩᱭᱩᱜ ᱠᱟᱱᱟ ᱠᱤ? ᱦᱮᱸ ᱥᱮ ᱵᱟᱝ? ᱦᱚᱲ ᱵᱚᱨᱚᱝ ᱪᱚ ᱠᱚ ᱵᱤᱵᱷᱨᱟᱱᱛᱤᱜ ᱠᱟᱱᱟ, ᱦᱮᱸ ᱥᱮ? ᱱᱚᱣᱟ ᱠᱷᱚᱱ ᱵᱮᱴᱟᱨᱚᱜᱼᱟ ᱵᱚᱨᱚᱝ ᱪᱚ ᱡᱟᱦᱟᱸ ᱠᱚᱴᱟ ᱟᱫᱟᱞᱚᱛ ᱢᱮᱱᱟᱜᱼᱟ, ᱠᱳᱨᱴ ᱠᱟᱪᱷᱟᱹᱨᱤ, ᱚᱱᱠᱟ ᱞᱮᱠᱟ ᱢᱟᱨᱟᱝ ᱢᱟᱨᱟᱝ ᱛᱷᱟᱱᱟ ᱠᱚ ᱢᱮᱱᱟᱜᱼᱟ, ᱚᱸᱰᱮ ᱢᱟᱨᱟᱝ ᱢᱟᱨᱟᱝ ᱢᱚᱱᱫᱤᱨ ᱠᱚᱠᱚ ᱵᱮᱱᱟᱣ ᱠᱟᱫᱟ, ᱦᱮᱸ ᱥᱮ? ᱚᱱᱟ ᱢᱚᱱᱫᱤᱨ ᱩᱱ ᱥᱚᱢᱚᱭ ᱫᱚ ᱚᱸᱰᱮ ᱫᱚ ᱪᱮᱫᱟᱜ ᱵᱟᱝ ᱵᱮᱱ ᱮᱠᱥᱮᱱ ᱵᱟᱝ ᱵᱮᱱ ᱦᱟᱛᱟᱣ ᱮᱫᱟ ᱚᱸᱰᱮ ᱫᱚ? ᱡᱮ ᱟᱯᱮ ᱫᱚ ᱥᱚᱝᱵᱤᱫᱷᱟᱱ ᱨᱮ ᱱᱚᱣᱟ ᱥᱤᱥᱴᱮᱢ ᱤᱭᱟᱹ ᱢᱮᱱᱟᱜᱼᱟ ᱡᱮ ᱚᱱᱫᱷᱚ ᱵᱷᱚᱠᱛᱚ ᱥᱮ ᱵᱚᱸᱜᱟ ᱵᱩᱨᱩ ᱤᱭᱟᱹ, ᱚᱱᱟ ᱵᱟᱥ᱾ ᱛᱤᱱᱟᱹᱜ ᱱᱚᱰᱮ ᱫᱟᱹᱭᱠᱟᱹ ᱠᱷᱚᱱ, ᱫᱟᱹᱭᱠᱟᱹ, ᱦᱮᱸ, ᱴᱷᱤᱠ ᱜᱮᱭᱟ, ᱴᱷᱤᱠ ᱜᱮᱭᱟ᱾ ᱮᱵᱟᱨᱤᱧ ᱞᱟᱹᱭᱟᱢ ᱜᱮ᱾ ᱦᱮᱸ᱾ ᱚᱸᱰᱮ না, না, আমি ব্যস্ত আছি। ᱤᱧ ᱞᱟᱹᱭᱟᱢ ᱠᱟᱹᱱᱟᱹᱧ, ᱤᱧ ᱞᱟᱹᱭᱟᱢ ᱠᱟᱹᱱᱟᱹᱧ᱾ ᱵᱟ, ᱤᱧ ᱵᱩᱡᱷᱟᱹᱣ ᱠᱤᱫᱟᱹᱧ, ᱤᱧ ᱞᱟᱹᱭᱟᱢ ᱠᱟᱹᱱᱟᱹᱧ᱾ ᱦᱮᱸ, ᱟᱪᱪᱷᱟ, ᱞᱟᱹᱭ ᱢᱮ᱾ ᱦᱮᱸ, ᱢᱟ ᱞᱟᱹᱭ ᱞᱮᱢ᱾ ᱢᱟᱱᱮ ᱟᱫᱚ ᱟᱹᱰᱤ ᱞᱚᱢᱵᱟ ᱪᱚᱣᱲᱟᱢ ᱞᱟᱹᱭ ᱫᱟ ᱵᱟᱝ? ᱤᱧᱟᱹᱜ ᱛᱮᱞᱟ ᱦᱚᱸ ᱞᱚᱢᱵᱟ ᱪᱚᱣᱲᱟ ᱦᱩᱭᱩᱜᱼᱟ ᱥᱮ? ᱢᱤᱫᱴᱮᱱ ᱡᱟᱦᱟᱸᱴᱟᱜ ᱤᱧ ᱞᱟᱹᱭᱟ, ᱥᱴᱮᱯ ᱵᱟᱭ ᱥᱴᱮᱯ ᱟᱢ ᱞᱟᱹᱭ ᱢᱮᱥᱮ᱾ ᱟᱢ ᱛᱤᱱᱟᱹᱜ ᱫᱷᱟᱣᱮᱢ ᱠᱩᱞᱤᱧᱟ, ᱩᱱᱟᱹᱜ ᱫᱷᱟᱣ ᱤᱧ ᱞᱟᱹᱭ ᱟᱢᱟ᱾ ᱟᱢ ᱟᱢ ᱫᱚᱦᱚᱭ ᱢᱮ, ᱢᱮᱱᱠᱷᱟᱱ ᱠᱷᱟᱴᱚ ᱠᱷᱟᱴᱚ ᱫᱚᱦᱚᱭ ᱢᱮ, ᱠᱷᱟᱴᱚ ᱠᱷᱟᱴᱚ ᱫᱚᱦᱚᱭ ᱢᱮ᱾ ᱳᱠᱮ, ᱳᱠᱮ, ᱜᱚᱢᱠᱮ, ᱟᱢᱮᱢ ᱞᱟᱹᱭ ᱠᱮᱜᱼᱟ ᱡᱮ ᱢᱚᱱᱫᱤᱨ ᱠᱚ ᱢᱚᱥᱡᱤᱫ ᱠᱚ ᱵᱮᱱᱟᱜ ᱠᱟᱱᱟ, ᱚᱸᱰᱮ ᱪᱮᱫᱟᱜ ᱵᱟᱯᱮ ᱵᱤᱨᱳᱫᱷ ᱮᱫᱟ, ᱦᱮᱸ ᱥᱮ? ᱵᱟᱝ ᱞᱮᱠᱷᱟᱱ ᱫᱚ ᱟᱫᱚ ᱯᱩᱨᱟᱹ ᱠᱞᱤᱭᱟᱨ ᱵᱷᱟᱵ ᱛᱮ ᱵᱟᱝ ᱵᱩᱡᱽ ᱞᱮᱠᱷᱟᱱ ᱪᱤᱠᱟᱹ ᱛᱮᱵᱮᱱ ᱮᱱᱥᱟᱨ ᱵᱮᱱ ᱮᱢᱚᱜᱼᱟ, ᱦᱮᱸ ᱥᱮ? ᱢᱟᱱᱮ ᱵᱟᱵᱟ, ᱤᱧ ᱟᱢᱟᱜ ᱢᱤᱫᱴᱮᱱ, ᱟᱢ ᱫᱚ ᱟᱹᱰᱤ ᱜᱟᱱ ᱯᱚᱭᱮᱱᱴ ᱮᱢ ᱞᱟᱹᱭᱟ, ᱯᱟᱸᱪ ᱪᱷᱚᱴᱤ ᱯᱚᱭᱮᱱᱴ ᱮᱢ ᱞᱟᱹᱭ ᱜᱚᱫ ᱠᱟᱜ ᱠᱟᱱᱟ᱾ ᱯᱟᱸᱪ ᱪᱷᱚᱴᱤ ᱫᱚ ᱵᱟᱝ, ᱢᱤᱫᱴᱮᱡ ᱯᱚᱨ ᱢᱤᱫᱴᱮᱡ᱾ ᱟᱢ ᱤᱧ ᱥᱤᱫᱷᱟᱹ ᱥᱤᱫᱷᱟᱹ ᱠᱩᱞᱤᱧ ᱢᱮᱥᱮ, ᱢᱚᱱᱫᱤᱨ ᱢᱚᱥᱡᱤᱫ ᱡᱟᱦᱟᱸ ᱨᱮ ᱢᱮᱱᱟᱜ ᱠᱟᱜ, ᱦᱮᱸ ᱥᱮ, ᱢᱚᱱᱫᱤᱨ ᱡᱟᱦᱟᱸ ᱨᱮ ᱵᱮᱱᱟᱜ ᱠᱟᱱᱟ, ᱚᱸᱰᱮ ᱪᱮᱫᱟᱜ ᱵᱟᱯᱮ ᱵᱤᱨᱳᱫᱷ ᱮᱫᱟ? ᱥᱤᱫᱷᱟᱹ ᱥᱤᱫᱷᱟᱹ ᱠᱩᱞᱤᱧ ᱢᱮ᱾ ᱟᱹᱞᱤᱧ ᱞᱟᱹᱭᱟ, ᱠᱷᱟᱴᱚ ᱠᱷᱟᱴᱚ ᱢᱮᱱᱟᱜᱼᱟ᱾ ᱫᱟᱣ ᱞᱤᱧ ᱮᱢᱟ ᱵᱮᱱᱟ ᱞᱟᱹᱭ ᱨᱮᱱᱟᱜ᱾ ᱢᱮᱱ ᱠᱟᱛᱷᱟ ᱡᱟᱦᱟᱸ ᱦᱩᱭᱩᱜ ᱠᱟᱱᱟ, ᱢᱟᱹᱱᱢᱤ ᱠᱟᱱᱟ ᱵᱮᱱ ᱞᱟᱹᱭ ᱠᱟᱫᱟ ᱵᱮᱱ, ᱦᱮᱸ ᱥᱮ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱢᱤᱫᱴᱮᱱ ᱡᱟᱦᱟᱸᱭ ᱥᱤᱠᱲᱤᱡ ᱠᱟᱱᱟᱭ, ᱩᱱᱤ ᱫᱟᱞ ᱜᱚᱡ ᱠᱟᱛᱮ ᱯᱩᱨᱟᱹ ᱥᱤᱠᱲᱤᱡ ᱵᱮᱱ ᱪᱟᱵᱟ ᱫᱟᱲᱮᱭᱟᱠᱚᱣᱟ ᱠᱤ? ᱦᱮᱸ ᱥᱮ ᱵᱟᱝ? ᱡᱟᱦᱟᱸ ᱨᱮ ᱢᱮᱱ ᱥᱚᱢᱚᱥᱥᱟ ᱪᱟᱞᱟᱜ ᱠᱟᱱᱟ, ᱢᱮᱱ ᱡᱟᱦᱟᱸ ᱨᱮ ᱥᱤᱠᱲᱤᱡ ᱠᱚ ᱵᱮᱱᱟᱜ ᱠᱟᱱᱟ, ᱱᱚᱨᱫᱚᱢᱟ ᱡᱟᱦᱟᱸ ᱨᱮ ᱢᱮᱱᱟᱜᱼᱟ, ᱚᱸᱰᱮ ᱟᱵᱮᱱ ᱥᱟᱯᱷᱟ ᱞᱟᱜᱟᱣ ᱵᱮᱱᱟ ᱯᱳᱭᱞᱳ, ᱛᱚᱵᱮ ᱛᱚ ᱜᱚᱴᱟ ᱥᱟᱯᱷᱟᱜᱼᱟ᱾ ᱦᱮᱸ ᱥᱮ ᱵᱟᱝ? ᱪᱮᱫ ᱵᱮᱱ ᱞᱟᱹᱭᱟ ᱜᱚᱝᱠᱮ? ᱱᱤᱛᱚᱜ ᱟᱫᱚ ᱞᱟᱹᱭ ᱵᱮᱱ ᱢᱟ᱾ ᱮᱵᱟᱨ ᱱᱤᱛᱚᱜ ᱟᱢᱟᱜ ᱨᱟᱪᱟ ᱡᱚᱵᱨᱟᱣ ᱟᱠᱟᱱᱟ, ᱮᱵᱟᱨ ᱟᱢ ᱞᱟᱹᱭ ᱢᱮ ᱚᱠᱚᱭᱟᱜ ᱨᱟᱪᱟᱢ ᱥᱟᱯᱷᱟᱭᱟ, ᱦᱟᱹᱱᱠᱩᱣᱟᱜ ᱥᱮ ᱟᱢᱟᱜ? ᱟᱢ ᱡᱟᱦᱟᱸ ᱨᱟᱪᱟ ᱨᱮᱢ ᱫᱟᱬᱟ ᱵᱟᱲᱟᱭ ᱠᱟᱱᱟ, ᱚᱱᱟᱢ ᱥᱟᱯᱷᱟᱭᱟ ᱥᱮ ᱯᱟᱥᱮ ᱚᱲᱟᱜ ᱨᱮᱱᱟᱜ ᱨᱟᱪᱟᱢ ᱥᱟᱯᱷᱟᱭᱟ? ᱚᱠᱟᱴᱟᱜ ᱨᱟᱪᱟᱢ ᱱᱤᱛᱚᱜ ᱜᱚᱝᱠᱮ, ᱱᱚᱰᱮ ᱟᱨᱚ ᱠᱩᱠᱞᱤ ᱞᱤᱧ ᱫᱚᱦᱚ ᱞᱮᱜᱮ᱾ ᱟᱵᱮᱱ ᱤᱧ ᱡᱟᱦᱟᱸᱧ ᱞᱟᱹᱭ ᱠᱮᱫ, ᱚᱱᱟ ᱨᱮᱱᱟᱜ ᱢᱤᱫᱴᱮᱡ ᱞᱟᱹᱭ ᱢᱮᱥᱮ᱾ ᱦᱟᱹᱱᱠᱩᱣᱟᱜ ᱮᱢ ᱥᱟᱯᱷᱟᱭᱟ ᱛᱟᱦᱞᱮ, ᱮᱴᱟᱜ ᱦᱚᱲᱟᱜ ᱥᱟᱯᱷᱟᱭᱟ? ᱵᱟᱵᱟ, ᱤᱧ ᱡᱟᱦᱟᱸᱧ ᱞᱟᱹᱭᱫᱟ, ᱚᱱᱟ ᱞᱟᱦᱟ ᱪᱟᱵᱟ ᱞᱮᱢ ᱯᱚᱭᱮᱱᱴ, ᱮᱴᱟᱜ ᱥᱮᱫ ᱟᱞᱚᱢ ᱤᱫᱤᱭᱟ, ᱞᱟᱦᱟ ᱱᱚᱣᱟ ᱠᱞᱳᱡᱽ ᱞᱮᱢ᱾ ᱡᱟᱦᱟᱸ ᱟᱢ ᱱᱚᱣᱟᱢ ᱤᱫᱤ ᱠᱟᱜᱼᱟ, ᱱᱚᱣᱟ ᱦᱮᱸ, ᱞᱟᱹᱭ ᱞᱮᱢ᱾ ᱯᱟᱨᱥᱚᱱᱟᱞ ᱟᱵᱮᱱᱟᱜ ᱨᱟᱪᱟ ᱢᱮᱱᱟᱜ ᱛᱟᱵᱮᱱᱟ ᱠᱤ? ᱚᱱᱠᱟ ᱞᱮᱠᱟᱱᱟᱜ ᱡᱟᱭᱜᱟ ᱵᱮᱱ ᱫᱚᱦᱚ ᱟᱠᱟᱫᱟ? ᱦᱮᱸ, ᱦᱮᱸ, ᱢᱮᱱᱟᱜᱼᱟ᱾ ᱤᱧᱟᱹᱜ ᱨᱟᱪᱟ ᱢᱮᱱᱟᱜ ᱟᱠᱟᱫ, ᱤᱧᱟᱹᱜ ᱨᱟᱪᱟ ᱨᱮ ᱡᱟᱦᱟᱸ ᱡᱚᱵᱽᱨᱟᱣ ᱠᱟᱱᱟ, ᱚᱱᱟ ᱤᱧᱟᱹᱜ ᱨᱟᱪᱟᱧ ᱥᱟᱯᱷᱟ ᱞᱟᱦᱟᱭᱟ, ᱛᱟᱨᱯᱚᱨᱮ ᱛᱚ ᱮᱴᱟᱜ ᱦᱚᱲᱟᱜ ᱤᱧ ᱥᱟᱯᱷᱟᱭᱟ᱾ ᱛᱚ ᱟᱢ ᱞᱟᱹᱭ ᱢᱮ, ᱟᱢᱮᱢ ᱢᱮᱛᱟᱫᱤᱧᱟ ᱮᱴᱟᱜ ᱦᱚᱲᱟᱜ ᱪᱮᱫᱟᱜ ᱵᱟᱢ ᱥᱟᱯᱷᱟᱭᱮᱫᱟ, ᱟᱢᱟᱜ ᱪᱮᱫᱟᱜ ᱮᱢ ᱥᱟᱯᱷᱟᱭᱮᱫᱟ? ᱛᱚ ᱤᱧᱟᱹᱜ ᱨᱟᱪᱟ ᱠᱟᱱᱟ, ᱤᱧ ᱤᱧᱟᱹᱜ ᱤᱧ ᱞᱟᱦᱟᱧ ᱥᱟᱯᱷᱟᱭᱟ᱾ ᱚᱠᱟᱴᱟᱜ ᱫᱚ ᱟᱵᱮᱱᱟᱜ ᱨᱟᱪᱟ ᱠᱟᱱᱟ? ᱤᱧᱟᱹᱜ ᱨᱟᱪᱟ᱾ ᱚᱠᱟᱴᱟᱜ ᱤᱧᱟᱹᱜ ᱚᱠᱟᱴᱟᱜ ᱨᱟᱪᱟ ᱠᱟᱱᱟ? ᱡᱟᱦᱟᱸ ᱨᱟᱪᱟ ᱨᱮ ᱤᱧ ᱢᱤᱱᱟᱹᱧᱟ᱾ ᱦᱮᱸ, ᱡᱟᱦᱟᱸ ᱨᱟᱪᱟ ᱨᱮ ᱤᱧ ᱢᱤᱱᱟᱹᱧᱟ, ᱚᱱᱟᱴᱟᱜ ᱤᱧᱟᱹᱜ ᱨᱟᱪᱟ ᱠᱟᱱᱟ᱾ ᱛᱟᱨ ᱢᱟᱱᱮ ᱥᱟᱱᱛᱟᱲ ᱤᱧᱟᱹᱜ ᱨᱟᱪᱟ᱾ ᱱᱚᱰᱮ ᱱᱤᱛᱚᱜ ᱠᱞᱤᱭᱟᱨᱚᱜ ᱠᱟᱱᱟ ᱡᱮ ᱥᱟᱱᱛᱟᱲ ᱥᱟᱶᱛᱟ ᱨᱮᱱ ᱵᱟᱝᱟ᱾ ᱥᱟᱱᱛᱟᱲ ᱥᱟᱶᱛᱟ ᱫᱚ ᱵᱟᱝᱟ, ᱥᱟᱱᱛᱟᱲ ᱥᱟᱶᱛᱟ ᱫᱚ ᱵᱟᱝᱟ᱾ ᱤᱧ ᱡᱟᱦᱟᱸ ᱴᱷᱮᱡ ᱢᱤᱱᱟᱹᱧ ᱠᱟᱫᱤᱧᱟ, ᱤᱧ ᱚᱸᱰᱮᱧ ᱥᱟᱯᱷᱟᱭᱟ᱾ ᱟᱨ ᱟᱢ ᱡᱩᱫᱤᱢ ᱢᱤᱛᱟᱹᱧ ᱠᱟᱱᱟ, "ᱵᱟᱝ, ᱟᱢᱟᱜ ᱪᱮᱫᱟᱜ ᱮᱢ ᱥᱟᱯᱷᱟᱭᱮᱫᱟ? ᱦᱟᱹᱱᱠᱩᱣᱟᱜ ᱛᱚ ᱨᱟᱪᱟ, ᱦᱟᱹᱱᱠᱩᱣᱟᱜ ᱢᱮᱱᱟᱜ ᱠᱚᱣᱟ, ᱩᱱᱠᱩ ᱪᱮᱫᱟᱜ ᱵᱟᱢ ᱥᱟᱯᱷᱟᱭᱮᱫᱟ?" ᱵᱷᱟᱹᱭ, ᱩᱱᱤᱭᱟᱜ ᱥᱟᱯᱷᱟ ᱠᱟᱛᱮ ᱤᱧᱟᱹᱜ ᱫᱚ ᱵᱟᱝ ᱥᱟᱯᱷᱟᱜᱼᱟ, ᱤᱧᱟᱹᱜ ᱞᱟᱦᱟᱧ ᱥᱟᱯᱷᱟᱭᱟ᱾ ᱟᱪᱪᱷᱟ, ᱤᱧᱟᱹᱜ ᱟᱝᱜᱽᱨᱚᱵ ᱤᱧ ᱥᱟᱯᱷᱟᱭᱟ ᱥᱮ ᱟᱢᱟᱜ ᱟᱝᱜᱽᱨᱚᱵ ᱤᱧ ᱥᱟᱯᱷᱟᱭᱟ? ᱢᱟᱹᱭᱞᱟᱹ ᱟᱠᱟᱱᱟ᱾ ᱜᱚᱝᱠᱮ, ᱢᱟ ᱞᱟᱹᱭ ᱢᱮ᱾ ᱟᱵᱮᱱ ᱚᱠᱚᱭᱟᱜ ᱤᱧ ᱥᱟᱯᱷᱟᱭᱟ? ᱜᱚᱝᱠᱮ, ᱠᱟᱛᱷᱟ ᱟᱸᱡᱚᱢ ᱞᱮᱵᱮᱱ᱾ ᱟᱵᱮᱱᱟᱜ ᱵᱮᱱ ᱥᱟᱯᱷᱟᱭᱮᱫᱟ, ᱠᱤᱱᱛᱩ ᱟᱵᱮᱱᱟᱜ ᱩᱯᱨᱩᱢ ᱵᱮᱱ ᱞᱟᱹᱭ ᱠᱮᱫᱟ ᱡᱮ ᱢᱟᱹᱱᱢᱤ ᱠᱟᱱᱟ ᱵᱮᱱ᱾ ᱦᱮᱸ, ᱛᱚ ᱤᱧ ᱚᱱᱟᱜᱮ ᱤᱧ ᱞᱟᱹᱞᱟᱹᱭ ᱥᱟᱱᱟᱧ ᱠᱟᱱᱟ, ᱤᱧ ᱦᱚᱲ ᱚᱱᱟᱜᱤᱧ ᱞᱟᱹᱭ ᱟᱠᱚ ᱠᱟᱱᱟ ᱡᱮ ᱟᱢᱟᱜ ᱟᱝᱜᱽᱨᱚᱵ ᱟᱢ ᱟᱢᱛᱮ ᱥᱟᱯᱷᱟᱭ ᱢᱮ᱾ ᱮᱴᱟᱜ ᱦᱚᱲᱟᱜ ᱟᱝᱜᱽᱨᱚᱵ ᱧᱮᱞ ᱠᱟᱛᱮ ᱟᱢᱟᱜ ᱫᱚ ᱵᱟᱝ ᱥᱟᱯᱷᱟᱜᱼᱟ᱾ ᱤᱧ ᱚᱱᱟᱜᱤᱧ ᱞᱟᱹᱭ ᱥᱟᱱᱟᱧ ᱠᱟᱱᱟ, ᱟᱨ ᱫᱤᱥᱚᱢ ᱦᱚᱲ ᱚᱱᱟᱜᱤᱧ ᱞᱟᱹᱭ ᱟᱠᱚ ᱠᱟᱱᱟ᱾ ᱠᱟᱛᱷᱟ ᱞᱟᱹᱭ ᱦᱚᱪᱚ ᱢᱮ ᱜᱚᱝᱠᱮ᱾ ᱢᱤᱫᱴᱮᱱ ᱵᱟᱝᱜᱟᱞᱤ ᱪᱤᱠᱟᱹ ᱛᱮᱵᱚᱱ ᱩᱨᱩᱢᱮᱭᱟ ᱥᱮ ᱢᱤᱫᱴᱮᱱ ᱦᱤᱱᱫᱩ ᱪᱤᱠᱟᱹ ᱛᱮᱵᱚᱱ ᱩᱨᱩᱢᱮᱭᱟ? ᱩᱱᱤᱭᱟᱜ ᱫᱷᱚᱨᱚᱢ ᱠᱚᱨᱚᱢ ᱱᱤᱭᱚᱢ ᱤᱧᱟᱹᱜ ᱚᱱᱟ ᱩᱨᱩᱢ ᱨᱮᱱᱟᱜ ᱞᱟᱹᱠᱛᱤ ᱵᱟᱹᱱᱩᱜ ᱠᱟᱜᱼᱟ᱾ ᱤᱧ ᱢᱟᱹᱱᱢᱤᱧ ᱢᱮᱛᱟ ᱠᱚ ᱠᱟᱱᱟ᱾ ᱤᱧ ᱢᱟᱹᱱᱢᱤ, ᱟᱸᱡᱚᱢ ᱢᱮ, ᱢᱤᱫᱴᱮᱱ ᱢᱟᱹᱱᱢᱤ ᱛᱷᱟᱹᱞᱤ ᱟᱠᱟᱱᱟᱭ᱾ ᱱᱟᱥᱮ ᱱᱟᱥᱮ ᱱᱟᱥᱮ, ᱤᱧ ᱢᱤᱫᱴᱮᱱ ᱢᱟᱹᱱᱢᱤ ᱛᱷᱟᱹᱞᱤ ᱟᱠᱟᱱᱟ, ᱦᱮᱸ ᱥᱮ? ᱩᱱᱤ ᱤᱧ ᱨᱟᱠᱟᱵᱮ ᱠᱟᱱᱟ᱾ ᱮᱵᱟᱨ ᱟᱢᱮᱢ ᱢᱤᱛᱟᱹᱧᱟ ᱡᱮ ᱱᱩᱭᱴᱟᱜ ᱢᱟᱹᱱᱢᱤ ᱜᱮ ᱪᱮᱫᱟᱜ ᱮᱢ ᱨᱟᱠᱟᱵᱮ ᱠᱟᱱᱟ, ᱦᱟᱹᱱᱤᱴᱟᱜ ᱫᱚ ᱵᱟᱢ ᱨᱟᱠᱟᱵᱮ ᱠᱟᱱᱟ? ᱦᱟᱹᱱᱤ ᱦᱚᱸᱛᱚ ᱛᱷᱟᱹᱞᱤ ᱟᱠᱟᱱᱟ᱾ ᱦᱳᱭ, ᱦᱟᱹᱱᱤ ᱛᱷᱟᱹᱞᱤ ᱟᱠᱟᱱᱟ, ᱩᱱᱠᱩ ᱨᱮᱱ ᱦᱚᱸ ᱩᱱᱠᱩ ᱨᱮᱱ ᱢᱟᱹᱱᱢᱤ ᱠᱚ ᱨᱟᱠᱟᱵᱮᱫ ᱠᱚᱣᱟ, ᱤᱧ ᱨᱮᱱ ᱤᱧ ᱨᱮᱱ ᱢᱟᱹᱱᱢᱤᱧ ᱨᱟᱠᱟᱵᱮ ᱠᱟᱱᱟ᱾ ᱤᱧ ᱨᱮᱱ ᱚᱲᱟᱜ ᱦᱚᱲᱮ ᱛᱷᱟᱹᱞᱤ ᱟᱠᱟᱱ ᱠᱷᱟᱱ ᱤᱧ ᱨᱮᱱ ᱚᱲᱟᱜ ᱦᱚᱲᱤᱧ ᱨᱟᱠᱟᱵᱮᱭᱟ᱾ ᱮᱵᱟᱨ ᱟᱢ ᱡᱩᱫᱤᱢ ᱢᱮᱱᱟ ᱡᱮ ᱟᱢ ᱫᱚ ᱥᱟᱶᱛᱟ ᱨᱮᱱᱟᱜ ᱮᱢ ᱞᱟᱹᱭᱫᱟ, ᱤᱧ ᱫᱚ ᱤᱧᱟᱹᱜ ᱥᱟᱶᱛᱟ ᱨᱮᱱᱟᱜ ᱠᱟᱛᱷᱟ ᱵᱟᱹᱧ ᱞᱟᱹᱭᱫᱟ, ᱤᱧᱟᱹᱜ ᱥᱟᱶᱛᱟ ᱨᱮᱱᱟᱜ ᱦᱚᱸ ᱠᱟᱛᱷᱟ ᱵᱟᱹᱧ ᱞᱟᱹᱭᱫᱟ, ᱤᱧ ᱢᱟᱹᱱᱢᱤᱭᱟᱜ ᱠᱟᱛᱷᱟᱧ ᱞᱟᱹᱭᱫᱟ᱾ ᱢᱟᱹᱱᱢᱤ ᱨᱮᱱ ᱦᱚᱲᱮ ᱛᱷᱟᱹᱞᱤ ᱟᱠᱟᱱᱟᱭ, ᱢᱟᱹᱱᱢᱤ ᱦᱚᱲᱮ ᱡᱷᱟᱹᱞᱤ ᱟᱠᱟᱱᱟᱭ, ᱩᱱᱤ ᱦᱚᱲᱤᱧ ᱪᱮᱸᱜᱷᱟᱭᱮ ᱠᱟᱱᱟ, ᱪᱮᱴᱷᱟᱭᱮ ᱠᱟᱹᱱᱟᱹᱧ᱾ ᱦᱮᱸ ᱥᱮ? ᱤᱧ ᱫᱚ ᱚᱠᱚᱭᱟᱜ ᱚᱲᱟᱜ ᱨᱮ ᱪᱟᱞᱟᱣ ᱠᱟᱛᱮ ᱤᱧ ᱫᱚ ᱡᱚᱵᱽᱨᱟ ᱵᱟᱹᱧ ᱜᱤᱰᱤ ᱦᱚᱴᱚ ᱠᱟᱜ ᱠᱟᱱᱟ᱾ ᱡᱟᱦᱟᱸᱭ ᱡᱚᱵᱽᱨᱟ ᱥᱟᱱᱟᱭᱮ ᱠᱟᱱᱟ ᱩᱱᱤ ᱡᱚᱵᱽᱨᱟᱭᱮᱫᱟᱭ, ᱟᱨ ᱚᱱᱟ ᱥᱟᱶᱛᱮ ᱤᱧᱟᱹᱜ ᱠᱚᱭ ᱞᱮᱱᱟ ᱫᱮᱱᱟ ᱵᱟᱹᱱᱩᱜ ᱠᱟᱜᱼᱟ, ᱤᱧ ᱤᱧ ᱥᱟᱯᱷᱟᱭᱮᱫᱟ᱾ ᱮᱵᱟᱨ ᱡᱟᱦᱟᱸᱭ ᱛᱮ ᱡᱩᱫᱤ ᱱᱚᱣᱟᱭ ᱢᱚᱱᱮᱭᱮᱫᱟᱭ ᱡᱮ ᱤᱧ ᱫᱚ ᱥᱟᱱᱛᱟᱲ ᱥᱟᱶᱛᱟ ᱠᱟᱛᱷᱟᱧ ᱞᱟᱹᱭᱫᱟ, ᱛᱟᱦᱚᱞᱮ ᱵᱷᱩᱞᱮ ᱵᱮᱠᱠᱷᱟᱭᱮᱫᱟ᱾ ᱤᱧ ᱫᱚ ᱤᱧᱟᱹᱜ ᱥᱟᱱᱛᱟᱲ ᱥᱟᱶᱛᱟ ᱨᱮᱱᱟᱜ ᱫᱚ ᱵᱟᱹᱧ ᱞᱟᱹᱭᱫᱟ, ᱤᱧ ᱫᱚ ᱢᱟᱹᱱᱢᱤᱭᱟᱜ ᱠᱟᱛᱷᱟᱧ ᱞᱟᱹᱭᱫᱟ᱾ ᱟᱨ ᱢᱟᱹᱱᱢᱤ ᱫᱚ ᱡᱟᱦᱟᱸᱴᱟᱜ ᱥᱟᱶᱛᱟ ᱨᱮ ᱢᱮᱱᱟᱜ ᱠᱚ, ᱤᱧᱟᱹᱜ ᱠᱚᱭ ᱞᱮᱱᱟ ᱫᱮᱱᱟ ᱵᱟᱹᱱᱩᱜᱼᱟ, ᱤᱧ ᱚᱱᱟᱨᱮ ᱤᱱᱴᱟᱨᱮᱥᱴᱮᱰ ᱵᱟᱹᱱᱩᱧᱟ᱾ ᱚᱠᱚᱭ ᱚᱠᱟᱴᱟᱜ ᱢᱟᱹᱱᱢᱤ ᱨᱤᱱᱤᱡ ᱥᱟᱱᱛᱟᱲ ᱥᱟᱶᱛᱟᱭᱤᱡ ᱠᱟᱱᱟ᱾ ᱟᱢᱮᱢ ᱢᱮᱱᱫᱟ ᱢᱚᱱᱫᱤᱨ ᱨᱮ ᱪᱮᱫᱟᱜ ᱵᱟᱢ ᱞᱟᱹᱭᱫᱟ? ᱤᱧ ᱢᱚᱱᱫᱤᱨ ᱨᱮ ᱵᱟᱹᱧ ᱞᱟᱹᱭᱫᱟ, ᱟᱢ ᱪᱤᱠᱟᱢ ᱵᱩᱡᱷᱟᱹᱣ ᱠᱮᱫᱟ ᱢᱚᱱᱫᱤᱨ ᱤᱫᱤ ᱠᱟᱛᱮ ᱵᱟᱹᱧ ᱞᱟᱹᱭᱫᱟ? ᱢᱚᱥᱡᱤᱫ ᱤᱫᱤ ᱠᱟᱛᱮ ᱵᱟᱹᱧ ᱞᱟᱹᱭᱫᱟ? ᱟᱢ ᱥᱳᱥᱟᱞ ᱢᱤᱰᱤᱭᱟ ᱪᱮᱠ ᱛᱤᱧ ᱢᱮ, ᱥᱳᱥᱟᱞ ᱢᱤᱰᱤᱭᱟ ᱪᱮᱠ ᱛᱤᱧ ᱢᱮ, ᱤᱧᱟᱹᱜ ᱯᱳᱥᱴ ᱡᱟᱹᱥᱛᱤ ᱚᱠᱟ ᱤᱫᱤ ᱠᱟᱛᱮ ᱢᱮᱱᱟᱜ ᱟᱠᱟᱫᱟ, ᱪᱮᱠ ᱢᱮ᱾ ᱜᱚᱝᱠᱮ, ᱴᱷᱤᱠ ᱜᱮᱭᱟ, ᱪᱟᱵᱟᱣ ᱠᱟᱱ ᱛᱟᱵᱮᱱᱟ? ᱱᱤᱛᱚᱜ ᱡᱟᱦᱟᱸ ᱠᱟᱛᱷᱟ ᱦᱩᱭᱩᱜ ᱠᱟᱱᱟ, ᱢᱤᱫᱴᱟᱝ ᱢᱮᱱ ᱢᱮᱛᱟᱜ ᱵᱮᱱᱟ ᱡᱮ ᱢᱤᱫᱴᱮᱱ ᱥᱤᱠᱲᱤᱡ ᱜᱚᱡ ᱠᱟᱛᱮᱫ ᱠᱤ ᱞᱟᱵᱷ ᱢᱮᱱᱟᱜ ᱛᱟᱵᱮᱱᱟ? ᱟᱵᱮᱱ ᱡᱟᱦᱟᱸ ᱢᱮᱱ ᱥᱚᱢᱚᱥᱥᱟ ᱡᱟᱦᱟᱸ ᱨᱮ ᱥᱤᱨᱡᱟᱹᱜ ᱠᱟᱱᱟ, ᱚᱸᱰᱮ ᱞᱟᱦᱟ᱾ ᱢᱤᱫᱴᱮᱡ ᱥᱤᱠᱲᱤᱡ ᱜᱚᱡ ᱠᱟᱛᱮ ᱜᱮ ᱞᱟᱵᱷ ᱢᱮᱱᱟᱜ ᱟᱠᱟᱫᱟ᱾ ᱢᱤᱫᱴᱮᱱ ᱥᱤᱠᱲᱤᱡ ᱜᱚᱡ ᱠᱟᱛᱮ ᱜᱮ ᱞᱟᱵᱷ ᱢᱮᱱᱟᱜ ᱟᱠᱟᱫᱟ᱾ ᱢᱤᱫᱴᱮᱱ ᱞᱟᱹᱴᱩ ᱫᱟᱨᱮ ᱡᱚᱠᱷᱚᱱᱮᱢ ᱢᱟᱜᱟ ᱵᱟᱝ, ᱩᱱ ᱨᱮᱫᱚ ᱚᱱᱟ ᱟᱰᱮ ᱯᱟᱥᱮ ᱡᱟᱦᱟᱸ ᱛᱤᱱᱟᱹᱜ ᱡᱟᱹᱱᱩᱢ ᱢᱮᱱᱟᱜ ᱟᱠᱟᱫ, ᱚᱱᱟ ᱡᱟᱹᱱᱩᱢ ᱞᱟᱦᱟ ᱢᱟᱜ ᱥᱟᱯᱷᱟᱭ ᱦᱩᱭᱩᱜ ᱛᱟᱢᱟ, ᱮᱱᱠᱷᱟᱱ ᱜᱮ ᱟᱢ ᱚᱱᱟ ᱢᱚᱴᱟ ᱫᱟᱨᱮᱢ ᱢᱟᱜ ᱫᱟᱲᱮᱭᱟᱜᱼᱟ᱾ ᱜᱚᱴᱟ ᱡᱟᱹᱱᱩᱢ ᱛᱮ ᱮᱥᱮᱫ ᱟᱠᱟᱱᱟ, ᱟᱢ ᱫᱟᱨᱮᱢ ᱢᱟᱜᱟ ᱚᱠᱟ ᱞᱮᱠᱟᱨᱮ? ᱟᱢ ᱚᱸᱰᱮ ᱥᱟᱯᱷᱟᱭ ᱦᱩᱭᱩᱜ ᱛᱟᱢᱟ ᱞᱟᱦᱟ᱾ ᱟᱪᱠᱟ ᱫᱚ ᱟᱢ ᱫᱚ ᱫᱟᱨᱮ ᱫᱚ ᱵᱟᱢ ᱢᱟᱜ ᱫᱟᱲᱮᱭᱟᱜᱼᱟ᱾ ᱛᱚ ᱢᱤᱫᱴᱮᱱ ᱢᱤᱫᱴᱮᱱ ᱠᱟᱛᱮ ᱜᱮ ᱡᱩᱫᱤᱧ ᱞᱟᱜᱟᱣ ᱤᱧᱟ ᱥᱮ, ᱟᱢ ᱪᱤᱱᱛᱟᱹᱭ ᱢᱮ, ᱢᱤᱫ ᱴᱷᱚᱯ ᱠᱟᱛᱮ ᱫᱟᱜ ᱠᱟᱛᱮ ᱜᱮ ᱥᱟᱜᱚᱨ ᱫᱚ ᱵᱮᱱᱟᱜᱼᱟ᱾ ᱫᱚᱨᱭᱟ ᱫᱚ ᱢᱤᱫ ᱴᱷᱚᱯ ᱫᱟᱜ ᱛᱮᱜᱮ ᱵᱮᱱᱟᱣ ᱟᱠᱟᱱᱟ ᱛᱚ᱾ ᱴᱷᱚᱥ ᱵᱚᱥᱛᱩ ᱫᱚ ᱵᱟᱝ ᱠᱟᱱᱟ, ᱛᱚᱨᱚᱞ ᱵᱚᱥᱛᱩ, ᱛᱚᱨᱚᱞ ᱡᱤᱱᱤᱥ ᱠᱟᱱᱟ᱾ ᱛᱚ ᱴᱷᱚᱯ ᱴᱷᱚᱯ ᱛᱮᱜᱮ ᱵᱮᱱᱟᱜᱼᱟ᱾ ᱛᱚ ᱟᱢᱮᱢ ᱢᱮᱱᱟ ᱴᱷᱚᱯ ᱴᱷᱚᱯ ᱛᱮ ᱪᱤᱠᱟ ᱵᱮᱱᱟᱣ ᱮᱱᱟ ᱜᱚᱝᱠᱮ? ᱴᱷᱚᱯ ᱴᱷᱚᱯ ᱛᱮᱜᱮ ᱵᱮᱱᱟᱣ ᱟᱠᱟᱱᱟ᱾ ᱛᱚ ᱚᱱᱟᱛᱮ ᱥᱤᱠᱲᱤᱡ ᱜᱚᱡ ᱠᱟᱛᱮ ᱟᱢ ᱫᱚ ᱞᱟᱵᱷ ᱵᱟᱹᱱᱩᱜ ᱠᱟᱜᱼᱟ᱾ ᱛᱚ ᱥᱤᱠᱲᱤᱡ ᱜᱚᱡ ᱠᱟᱛᱮ ᱜᱮ ᱞᱟᱵᱷ ᱢᱮᱱᱟᱜ ᱠᱟᱜᱼᱟ᱾ ᱪᱮᱫᱟᱜ ᱥᱮ ᱩᱱᱤ ᱢᱤᱫᱴᱮᱱ ᱥᱤᱠᱲᱤᱡ ᱜᱮ, ᱦᱮᱸ ᱥᱮ, ᱩᱱᱤ ᱢᱤᱫᱴᱮᱱ ᱥᱤᱠᱲᱤᱡ ᱜᱮ ᱟᱹᱰᱤ ᱥᱟᱸᱜᱮ ᱥᱤᱠᱲᱤᱡ ᱡᱟᱱᱟᱢ ᱫᱟᱲᱮᱭᱟᱠᱚᱣᱟᱭ᱾ ᱢᱤᱫᱴᱮᱱ ᱠᱟᱹᱴᱤᱡ ᱯᱟᱨᱟᱝ ᱢᱤᱫᱴᱮᱱ ᱢᱟᱹᱪᱤᱥ ᱨᱮᱱᱟᱜ ᱛᱤᱞᱤ ᱜᱚᱴᱟ ᱵᱤᱨ ᱨᱮ ᱥᱮᱸᱜᱮᱞᱮ ᱞᱟᱜᱟᱣ ᱫᱟᱲᱮᱭᱟᱜᱼᱟ, ᱜᱚᱴᱟ ᱵᱩᱨᱩ ᱨᱮ ᱥᱮᱸᱜᱮᱞᱮ ᱞᱟᱜᱟᱣ ᱫᱟᱲᱮᱭᱟᱜᱼᱟ᱾ ᱢᱤᱫᱴᱮᱱ ᱛᱤᱞᱤ, ᱢᱤᱫᱴᱮᱱ ᱢᱟᱹᱪᱤᱥ ᱨᱮᱱᱟᱜ ᱠᱟᱹᱴᱷᱤ ᱛᱮ ᱜᱚᱴᱟ ᱵᱩᱨᱩ ᱞᱚ ᱛᱚᱨᱚᱡ ᱜᱟᱱᱚᱜᱼᱟ᱾ ᱜᱚᱝᱠᱮ, ᱜᱚᱝᱠᱮ, ᱱᱚᱰᱮ ᱠᱟᱛᱷᱟ ᱞᱤᱧ ᱞᱟᱹᱭᱟ᱾ ᱡᱟᱦᱟᱸ ᱡᱤᱱᱤᱥ ᱦᱩᱭᱩᱜ ᱠᱟᱱᱟ, ᱞᱟᱹᱭ ᱢᱮ᱾ ᱛᱚ ᱟᱵᱮᱱ ᱡᱮᱦᱮᱛᱩ ᱥᱟᱱᱟᱢ ᱢᱟᱹᱱᱢᱤ ᱠᱚ ᱞᱟᱹᱜᱤᱫ ᱵᱮᱱ ᱠᱟᱹᱢᱤᱭᱮᱫᱟ, ᱦᱮᱸ ᱥᱮ? ᱛᱚ ᱥᱟᱱᱛᱟᱲ ᱥᱚᱢᱟᱡᱽ ᱱᱤᱭᱮ ᱟᱹᱰᱤ ᱠᱤᱪᱷᱩ ᱠᱟᱛᱷᱟ ᱵᱮᱱ ᱨᱚᱲ ᱮᱫᱟ, ᱦᱮᱸ ᱥᱮ? ᱛᱚ ᱱᱚᱣᱟ ᱠᱚ ᱟᱵᱮᱱᱟᱜ ᱚᱫᱷᱤᱠᱟᱨ ᱨᱮ ᱯᱟᱲᱟᱜ ᱠᱟᱱ ᱛᱟᱵᱮᱱᱟ ᱥᱮ ᱵᱟᱝ? ᱵᱟ, ᱟᱢ ᱢᱟᱱᱟ ᱠᱟᱹᱧ ᱢᱮ, ᱟᱢ ᱢᱟᱱᱟᱧ ᱢᱮ ᱡᱮ ᱥᱟᱱᱛᱟᱲ ᱦᱚᱲ ᱞᱟᱹᱜᱤᱫ ᱫᱚ ᱟᱞᱚᱢ ᱪᱤᱱᱛᱟᱹᱭᱟ᱾ ᱤᱧ ᱛᱮᱦᱮᱧ ᱜᱮ ᱤᱧ ᱰᱤᱠᱞᱟᱨᱮᱥᱚᱱ ᱤᱧ ᱮᱢᱟ ᱡᱮ ᱡᱟᱦᱟᱸ ᱛᱤᱱᱟᱹᱜ ᱥᱟᱱᱛᱟᱲ ᱢᱮᱱᱟᱜ ᱯᱮᱭᱟ, ᱨᱚᱵᱤᱱ ᱦᱮᱢᱵᱨᱚᱢ ᱴᱷᱮᱱ ᱟᱞᱚᱯᱮ ᱦᱤᱡᱩᱜᱼᱟ᱾ ᱤᱧ ᱢᱟ ᱵᱟᱹᱧ ᱦᱚᱦᱚ ᱟᱠᱚ ᱠᱟᱱᱟ, ᱦᱚᱦᱚ ᱦᱚᱸ ᱵᱟᱹᱧ ᱦᱚᱦᱚ ᱟᱠᱚ ᱠᱟᱱᱟ᱾ ᱚᱱᱟ ᱠᱟᱛᱷᱟ ᱫᱚ ᱡᱟᱦᱟᱸᱭ ᱠᱚ ᱦᱤᱡᱩᱜ ᱠᱟᱱᱟ, ᱦᱮᱸ ᱥᱮ? ᱦᱳᱭ, ᱤᱧ ᱰᱤᱠᱞᱟᱨᱮᱥᱚᱱ ᱤᱧ ᱮᱢᱟ ᱡᱮ ᱥᱟᱱᱛᱟᱲ ᱥᱟᱶᱛᱟ ᱨᱮᱱ ᱦᱚᱲ ᱟᱞᱚᱯᱮ ᱦᱤᱡᱩᱜᱼᱟ᱾ ᱛᱮᱦᱮᱧ ᱜᱮ ᱰᱤᱠᱞᱟᱨᱮᱥᱚᱱ ᱮᱢᱟ, ᱫᱤᱠᱩ ᱡᱟᱦᱟᱸ ᱛᱤᱱᱟᱹᱜ ᱢᱮᱱᱟᱜ ᱯᱮᱭᱟ, ᱩᱱᱠᱩ ᱠᱚ ᱦᱤᱡᱩᱜ ᱯᱮ ᱤᱧ ᱴᱷᱮᱱ, ᱩᱱᱠᱩ ᱠᱚᱧ ᱜᱚᱲᱚ ᱟᱯᱮᱭᱟ᱾ ᱤᱧ ᱫᱚ ᱚᱠᱚᱭ ᱦᱚᱸ ᱵᱟᱹᱧ ᱢᱟᱱᱟ ᱟᱠᱟᱫ ᱠᱚᱣᱟ ᱟᱨ ᱵᱟᱝ ᱫᱚᱧ ᱦᱚᱦᱚ ᱟᱠᱚ ᱠᱟᱱᱟ᱾ ᱤᱧ ᱫᱚ ᱵᱟᱹᱧ ᱦᱚᱦᱚ ᱟᱠᱚ ᱠᱟᱱᱟ᱾ ᱤᱧᱤᱧ ᱨᱚᱲᱮᱫᱼᱟ, ᱟᱢ ᱡᱮᱭᱥᱮ ᱥᱳᱥᱟᱞ ᱢᱤᱰᱤᱭᱟ ᱨᱮ ᱨᱚᱲ ᱮᱫᱟ, ᱤᱧ ᱦᱚᱸ ᱥᱳᱥᱟᱞ ᱢᱤᱰᱤᱭᱟ ᱨᱮᱧ ᱨᱚᱲ ᱮᱫᱟ᱾ ᱟᱢ ᱡᱮᱭᱥᱮ ᱜᱨᱟᱣᱩᱱᱰ ᱞᱮᱵᱮᱞ ᱨᱮᱢ ᱠᱟᱹᱢᱤ ᱠᱟᱱᱟ, ᱤᱧ ᱦᱚᱸ ᱜᱨᱟᱣᱩᱱᱰ ᱞᱮᱵᱮᱞ ᱨᱮᱧ ᱠᱟᱹᱢᱤ ᱠᱟᱱᱟ᱾ ᱦᱳᱭ᱾ ᱜᱚᱝᱠᱮ, ᱟᱫᱚ ᱪᱮᱫ ᱞᱤᱧ ᱢᱮᱱᱟ, ᱟᱵᱮᱱ ᱜᱮᱵᱮᱱ ᱫᱚᱢᱮ ᱵᱮᱱ ᱨᱚᱲ ᱮᱫᱟ, ᱟᱹᱞᱤᱧ ᱨᱚᱲ ᱨᱮᱱᱟᱜ ᱥᱩᱡᱳᱜᱽ ᱵᱟᱵᱮᱱ ᱮᱢᱟᱞᱤᱧ ᱠᱟᱱᱟ᱾ ᱵᱟᱝ, ᱟᱫᱚ ᱞᱟᱹᱭ ᱛᱟᱞᱟᱝ ᱢᱮ, ᱞᱟᱹᱭ ᱛᱟᱞᱟᱝ ᱢᱮ, ᱞᱟᱹᱭ ᱛᱟᱞᱟᱝ ᱢᱮ᱾ ᱟᱢ ᱞᱟᱹᱭ ᱢᱮ ᱥᱮ᱾ ᱯᱩᱨᱟᱹᱯᱩᱨᱤ ᱠᱞᱤᱭᱟᱨ ᱦᱚᱪᱚ ᱟᱹᱞᱤᱧ ᱠᱟᱱᱟ, ᱢᱤᱫᱴᱮᱱ ᱯᱚᱭᱮᱱᱴ ᱦᱚᱸ ᱟᱹᱞᱤᱧ ᱠᱞᱤᱭᱟᱨ ᱵᱟᱵᱮᱱ ᱠᱞᱤᱭᱟᱨ ᱦᱚᱪᱚ ᱟᱹᱞᱤᱧ ᱠᱟᱱᱟ, ᱚᱱᱟ ᱠᱷᱟᱹᱛᱤᱨ ᱛᱮ ᱟᱫᱚ ᱪᱮᱫ ᱟᱫᱚ ᱰᱤᱥᱠᱟᱥ ᱠᱟᱛᱮ ᱜᱮ ᱪᱮᱫ ᱞᱟᱵᱷ? ᱵᱟ, ᱟᱢ ᱡᱚᱠᱷᱚᱱ ᱜᱮ ᱟᱢ ᱴᱨᱮᱠ ᱠᱷᱚᱱᱮᱢ ᱵᱟᱨᱦᱮᱜᱼᱟ ᱵᱟᱝ, ᱛᱚ ᱯᱷᱤᱨ ᱤᱧ, ᱠᱟᱛᱷᱟ ᱱᱚᱣᱟ ᱠᱟᱱᱟ᱾ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱟᱵᱮᱱ ᱯᱩᱨᱟᱹᱯᱩᱨᱤ ᱦᱚᱪᱚ ᱟᱵᱮᱱ ᱠᱟᱱᱟᱞᱤᱧ, ᱯᱩᱨᱟᱹᱯᱩᱨᱤ᱾ ᱟᱢᱮᱢ ᱠᱨᱚᱥ ᱫᱟᱲᱮᱭᱟᱹᱧᱟ, ᱟᱢ ᱠᱨᱚᱥ ᱠᱚᱥᱪᱮᱱ ᱤᱧ ᱴᱷᱮᱱ ᱫᱚᱦᱚᱭ ᱢᱮᱥᱮ᱾ ᱦᱮᱸ, ᱫᱚᱦᱚᱭ ᱫᱟᱞᱤᱧ, ᱫᱚᱦᱚ ᱦᱚᱸᱞᱤᱧ ᱫᱚᱦᱚᱭᱮᱫᱟ᱾ ᱦᱮᱸ, ᱵᱟᱹᱞᱤᱧ ᱫᱚᱦᱚᱭᱮᱫᱟ, ᱚᱱᱠᱟ ᱞᱮᱠᱟ ᱫᱚ ᱠᱟᱛᱷᱟ ᱫᱚ ᱵᱟᱝ ᱠᱟᱱᱟ᱾ ᱢᱟᱱᱮ ᱯᱩᱨᱟᱹ ᱞᱤᱧ ᱠᱞᱤᱭᱟᱨ ᱦᱚᱪᱚ ᱟᱵᱮᱱ ᱠᱟᱱᱟ, ᱛᱟᱨᱯᱚᱨᱮ ᱟᱹᱞᱤᱧ ᱞᱤᱧ ᱞᱟᱹᱭᱮᱫᱟ᱾ ᱦᱮᱸ ᱥᱮ ᱵᱟᱝ? ᱟᱵᱮᱱ ᱫᱚ ᱢᱟᱱᱮ ᱵᱟᱝ ᱵᱮᱱ ᱠᱞᱤᱭᱟᱨ ᱦᱚᱪᱚ ᱟᱹᱞᱤᱧ ᱠᱟᱱᱟ, ᱢᱟᱱᱮ ᱡᱟᱦᱟᱸ ᱞᱟᱹᱭ ᱥᱟᱱᱟᱭᱮᱫ ᱞᱤᱧᱟ, ᱚᱱᱟ ᱚᱨᱫᱷᱮᱠ ᱠᱟᱛᱮ ᱟᱫᱚ ᱦᱤᱲᱤᱧᱚᱜ ᱠᱟᱱ ᱛᱟᱹᱞᱤᱧᱟ, ᱪᱮᱫ ᱞᱤᱧ ᱢᱮᱱᱟ? ᱛᱚ ᱚᱱᱟ ᱜᱮ ᱦᱩᱭᱩᱜ ᱠᱟᱱᱟ ᱠᱟᱛᱷᱟ ᱜᱚᱢᱠᱮ, ᱢᱟᱱᱮ ᱡᱚᱦᱟᱨ ᱜᱮ ᱜᱚᱢᱠᱮ, ᱠᱨᱤᱴᱤᱠᱮᱞ ᱛᱷᱤᱝᱠᱤᱝ᱾ ᱦᱚᱸ, ᱡᱚᱦᱟᱨ ᱜᱮ᱾ ᱥᱟᱶᱛᱟ, ᱡᱟᱦᱟᱸ ᱪᱮ ᱥᱟᱱᱛᱟᱲ ᱥᱟᱶᱛᱟ ᱱᱟᱦᱟᱜ᱾ ᱦᱮᱸ᱾ ᱟᱸᱡᱚᱢᱚᱜ ᱠᱟᱱᱟ ᱪᱮ? ᱦᱮᱸ, ᱟᱸᱡᱚᱢᱚᱜ ᱠᱟᱱ ᱜᱮᱭᱟ ᱜᱚᱢᱠᱮ᱾ ᱦᱮᱸ᱾ ᱛᱚ, ᱢᱟᱱᱮ, ᱠᱩᱠᱞᱤ ᱠᱚ ᱴᱷᱤᱠ ᱴᱷᱟᱠ ᱦᱩᱭᱩᱜ ᱠᱟᱱᱟ ᱛᱚ ᱜᱚᱢᱠᱮ? ᱪᱮᱫ ᱞᱮᱠᱟ ᱱᱟᱦᱟᱜ? ᱢᱮᱱᱫᱟᱞᱤᱧ, ᱠᱩᱠᱞᱤ ᱠᱚ ᱴᱷᱤᱠ ᱴᱷᱟᱠ ᱢᱮᱱᱟᱜᱼᱟ ᱛᱚ, ᱥᱮ ᱡᱟᱦᱟᱸ ᱠᱚᱨᱮ ᱠᱚᱱᱯᱷᱤᱭᱩᱡᱽ ᱵᱤᱱ ᱵᱩᱡᱽ ᱮᱫᱟ, ᱡᱟᱦᱟᱸ ᱠᱚᱨᱮ ᱮᱴᱠᱮᱴᱚᱬᱮ? ᱵᱟᱝ, ᱵᱟᱝ, ᱮᱴᱠᱮᱴᱚᱬᱮ ᱫᱚ ᱪᱮᱫ ᱦᱚᱸ ᱵᱟᱹᱱᱩᱜᱼᱟ᱾ ᱚᱢᱟ ᱠᱨᱤᱴᱤᱠᱮᱞ ᱛᱷᱤᱝᱠᱤᱝ ᱞᱟᱹᱜᱤᱫ ᱠᱟᱹᱢᱤ ᱦᱩᱭᱩᱜ ᱠᱟᱱᱟ, ᱦᱚᱲ ᱠᱚ ᱰᱮᱵᱷᱞᱚᱯ, ᱥᱟᱭᱮᱱᱥ ᱴᱮᱢᱯᱟᱨᱟᱢᱮᱱᱴ ᱰᱮᱵᱷᱞᱚᱯ ᱞᱟᱹᱜᱤᱫ᱾ ᱱᱚᱣᱟ ᱠᱚᱜᱮ ᱱᱟᱜ, ᱢᱟᱱᱮ ᱱᱟᱜ ᱟᱵᱚ ᱫᱚ ᱥᱚᱛᱭᱚ ᱥᱟᱢᱱᱟ ᱛᱮ ᱦᱤᱡᱩᱜ ᱞᱟᱹᱜᱤᱫ ᱥᱟᱹᱨᱤᱭᱟᱜ᱾ ᱦᱳᱭ, ᱟᱭᱢᱟ ᱥᱟᱨᱦᱟᱣ᱾ ᱱᱚᱣᱟ ᱜᱮ ᱱᱟᱜ ᱥᱟᱯᱳᱨᱴ ᱨᱮᱭᱟᱜ ᱵᱚ, ᱱᱚᱣᱟ ᱜᱮ ᱥᱟᱯᱳᱨᱴ ᱫᱚ ᱦᱚᱸ᱾ ᱟᱪᱪᱷᱟ, ᱠᱨᱤᱴᱤᱠᱮᱞ ᱛᱷᱤᱝᱠᱤᱝ ᱜᱚᱝᱠᱮ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱡᱚᱯᱲᱟᱣ ᱞᱟᱹᱜᱤᱫ, ᱥᱟᱶᱛᱮ ᱜᱩᱨᱩ ᱨᱮᱱ ᱦᱩᱞᱥᱟᱹᱭ ᱡᱤᱛᱠᱟᱹᱨ ᱜᱚᱝᱠᱮ, ᱠᱨᱤᱴᱤᱠᱮᱞ ᱛᱷᱤᱝᱠᱤᱝ ᱜᱚᱝᱠᱮ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱡᱚᱯᱲᱟᱣ ᱞᱟᱹᱜᱤᱫ, ᱥᱟᱶᱛᱮ ᱜᱩᱨᱩ ᱨᱮᱱ ᱦᱩᱞᱥᱟᱹᱭ ᱡᱤᱛᱠᱟᱹᱨ᱾ ᱦᱚᱸ, ᱤᱧ ᱯᱟᱦᱴᱟ ᱥᱮᱫ ᱠᱷᱚᱱ ᱜᱮ ᱦᱚᱸ ᱦᱩᱞᱥᱟᱹᱭ ᱡᱤᱛᱠᱟᱹᱨ᱾ ᱡᱚᱦᱟᱨ ᱜᱮ᱾ ᱦᱚᱸ᱾ ᱦᱳᱭ, ᱜᱟᱞᱚᱪ ᱛᱚᱸᱜᱮ ᱠᱟᱜ ᱵᱤᱱ᱾ ᱜᱟᱞᱚᱪ ᱵᱟᱹᱵᱩ᱾ ᱢᱤᱱᱟᱹᱧᱟ᱾ ᱦᱳᱭ, ᱦᱳᱭ᱾ ᱦᱮᱸ, ᱠᱳᱱᱳ ᱵᱟᱹᱵᱩ᱾ ᱛᱚ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱱᱚᱣᱟ ᱜᱚᱢᱠᱮ ᱛᱟᱹᱠᱤᱱ ᱟᱨ ᱠᱤᱱ ᱡᱚᱯᱲᱟᱣ ᱮᱱᱟ, ᱛᱚ ᱩᱱᱠᱤᱱ ᱴᱷᱮᱱ ᱠᱩᱠᱞᱤ ᱫᱚᱦᱚᱭ ᱦᱩᱭᱩᱜᱼᱟ, ᱦᱮᱸ ᱥᱮ? ᱛᱚ ᱡᱮᱦᱮᱛᱩ ᱜᱚᱢᱠᱮ ᱛᱟᱹᱠᱤᱱ ᱠᱤᱱ ᱡᱚᱯᱲᱟᱣ ᱦᱮᱸ, ᱴᱷᱤᱠ ᱜᱮᱭᱟ᱾ ᱵᱟᱝ, ᱵᱟᱝ, ᱮᱠᱟᱞ, ᱮᱠᱟᱞ᱾ ᱡᱚᱯᱲᱟᱣ ᱟᱠᱟᱱᱟ ᱛᱚ ᱡᱟᱹᱨᱩᱲ ᱚᱸᱰᱮ ᱦᱚᱸ᱾ ᱩᱱᱠᱤᱱ ᱜᱚᱢᱠᱮᱱᱟᱜ ᱦᱚᱸ, ᱢᱟᱱᱮ, ᱜᱚᱢᱠᱮᱭᱟᱜ ᱦᱚᱸ ᱠᱟᱛᱷᱟ ᱟᱸᱡᱚᱢ ᱞᱟᱹᱠᱛᱤ ᱠᱟᱱᱟ᱾ ᱦᱮᱸ, ᱴᱷᱤᱠ, ᱢᱟ ᱫᱚᱦᱚᱭ ᱢᱮ᱾ ᱦᱮᱸ᱾ ᱟᱢ ᱞᱮᱠᱟ᱾ ᱟᱢᱟᱜ ᱪᱮᱱᱮᱞ ᱠᱟᱱᱟ, ᱛᱮᱦᱮᱧ ᱫᱚ ᱟᱢᱟᱜ ᱠᱚᱱᱴᱨᱳᱞ ᱨᱮ ᱢᱮᱱᱟᱜ ᱟᱠᱟᱫᱼᱟ, ᱦᱮᱸ ᱥᱮ? ᱟᱹᱞᱤᱧ ᱫᱚ ᱯᱮᱲᱟ ᱞᱮᱠᱟ ᱢᱮᱱᱟᱜ ᱞᱤᱧᱟ ᱱᱚᱰᱮ, ᱱᱮᱣᱛᱟ ᱟᱠᱟᱫ ᱞᱤᱧᱟᱢ, ᱛᱚ ᱦᱮᱡ ᱟᱠᱟᱱᱟᱞᱤᱧ᱾ ᱛᱚ ᱢᱟ, ᱟᱢ ᱪᱮᱫ ᱠᱚ ᱫᱚᱦᱚ ᱥᱟᱱᱟᱭᱮᱫ ᱢᱮᱭᱟ, ᱫᱚᱦᱚ ᱫᱟᱲᱮᱭᱟᱜᱼᱟ᱾ ᱦᱳᱭ᱾ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ ᱱᱤᱛᱚᱜ, ᱨᱮᱥᱱᱟᱛᱷ ᱜᱚᱢᱠᱮ ᱛᱟᱹᱠᱤᱱ ᱡᱟᱦᱟᱸ ᱠᱤᱱ ᱢᱮᱱᱫᱟ ᱡᱮ ᱫᱷᱚᱨᱚᱢ ᱠᱚᱨᱚᱢ ᱱᱤᱭᱚᱢ ᱱᱮᱢᱟᱪᱟᱨ ᱫᱚ ᱚᱱᱟ ᱠᱚᱫᱚ ᱠᱟᱹᱢᱤ ᱫᱚ ᱵᱟᱝ ᱞᱟᱜᱟᱜ ᱠᱟᱱᱟ, ᱟᱸᱫᱷᱟ ᱯᱟᱹᱛᱭᱟᱹᱣ ᱞᱮᱠᱟ, ᱦᱮᱸ ᱥᱮ? ᱛᱚ ᱵᱚᱸᱜᱟ ᱵᱩᱨᱩ ᱡᱤᱱᱤᱥ ᱚᱱᱟ ᱠᱚᱫᱚ ᱟᱸᱫᱷᱟ ᱯᱟᱹᱛᱭᱟᱹᱣ ᱡᱤᱱᱤᱥ ᱠᱟᱱᱟ᱾ ᱛᱚ ᱟᱞᱮ ᱚᱱᱟ ᱠᱚᱫᱚ ᱥᱟᱱᱟᱢ ᱠᱤᱪᱷᱩ ᱢᱩᱪᱷᱟᱹᱣ ᱜᱮ ᱱᱟᱯᱟᱭᱚᱜᱼᱟ ᱥᱮ ᱚᱱᱟ ᱠᱚᱫᱚ ᱫᱚᱦᱚ ᱞᱟᱹᱠᱛᱤ ᱢᱮᱱᱟᱜᱼᱟ ᱟᱵᱚᱣᱟᱜ ᱥᱟᱱᱛᱟᱲ ᱥᱟᱶᱛᱟ ᱨᱮ? ᱠᱨᱤᱴᱤᱠᱮᱞ ᱛᱷᱤᱝᱠᱤᱝ ᱜᱚᱢᱠᱮ᱾ ᱦᱚᱸ, ᱧᱮᱞ ᱵᱤᱱ, ᱡᱟᱦᱟᱸ ᱡᱤᱱᱤᱥ ᱨᱮ ᱤᱧᱟᱹᱜ ᱢᱮᱱ ᱠᱟᱛᱷᱟ ᱫᱚ ᱨᱤᱯᱷᱚᱨᱢ ᱨᱮᱱᱟᱜ ᱞᱟᱹᱠᱛᱤ ᱢᱮᱱᱟᱜᱼᱟ᱾ ᱨᱤᱯᱷᱚᱨᱢ ᱢᱟᱱᱮ ᱥᱩᱫᱷᱟᱹᱨ ᱡᱤᱱᱤᱥ, ᱡᱟᱦᱟᱸ ᱡᱤᱱᱤᱥ ᱜᱮ ᱥᱩᱫᱷᱟᱹᱨ ᱡᱩᱫᱤ ᱵᱟᱭ ᱥᱩᱫᱷᱟᱹᱨᱚᱜᱼᱟ ᱪᱮ ᱚᱠᱛᱚ ᱡᱟᱹᱱᱤ, ᱟᱨ ᱚᱱᱟ ᱫᱚ ᱢᱟᱱᱮ ᱡᱩᱫᱤ ᱥᱟᱹᱨᱤᱭᱟᱜ ᱵᱟᱲᱟᱭ ᱥᱟᱶᱛᱮ ᱥᱩᱫᱷᱟᱹᱨᱚᱜ ᱦᱚᱸ ᱞᱟᱹᱠᱛᱤ ᱢᱮᱱᱟᱜᱼᱟ ᱠᱤᱪᱷᱩ ᱠᱤᱪᱷᱩ ᱫᱚ᱾ ᱟᱨ ᱡᱟᱦᱟᱸ ᱡᱤᱱᱤᱥ ᱥᱟᱶᱛᱟ ᱯᱨᱚᱛᱤ ᱵᱟᱭ ᱤᱭᱟᱹᱭᱟ, ᱦᱤᱭᱩᱢᱟᱱ ᱨᱟᱭᱤᱴᱥ ᱪᱮᱛᱟᱱ ᱨᱮ ᱪᱮ ᱡᱟᱦᱟᱸ ᱪᱮ ᱚᱠᱟ ᱦᱚᱸ ᱵᱟᱭ ᱢᱟᱱᱮ ᱵᱷᱟᱭᱞᱮᱱᱥ ᱮᱜᱼᱟ, ᱮᱱᱠᱷᱟᱱ ᱚᱱᱟ ᱫᱚ ᱴᱷᱤᱠ ᱜᱮᱭᱟ᱾ ᱡᱩᱫᱤ ᱥᱟᱱᱛᱤ ᱛᱮ ᱡᱟᱦᱟᱸ ᱡᱤᱱᱤᱥ ᱥᱟᱶᱛᱟ ᱨᱮ ᱪᱟᱹᱞᱩ ᱟᱠᱟᱱᱟ, ᱥᱟᱱᱛᱤ ᱛᱮ, ᱴᱷᱤᱠ ᱛᱮ, ᱨᱟᱹᱥᱠᱟᱹ ᱨᱚᱢᱚᱡᱽ ᱛᱮ, ᱚᱱᱟ ᱠᱚᱫᱚ ᱛᱟᱦᱮᱱ ᱫᱚ ᱡᱚᱨᱩᱨᱤ ᱠᱟᱱ ᱜᱮᱭᱟ᱾ ᱟᱨ ᱡᱟᱦᱟᱸ ᱡᱤᱱᱤᱥᱮ ᱵᱷᱟᱭᱞᱮᱱᱥ ᱮᱜᱼᱟ, ᱚᱱᱠᱟᱱᱟᱜ ᱫᱚ ᱚᱪᱚᱜ ᱞᱟᱹᱠᱛᱤ ᱠᱟᱱ ᱜᱮᱭᱟ᱾ ᱦᱤᱭᱩᱢᱟᱱ ᱨᱟᱭᱤᱴᱥ ᱡᱩᱫᱤ ᱵᱷᱟᱭᱞᱮᱱᱥ ᱮᱜᱼᱟᱭ, ᱢᱚᱱᱮ ᱠᱚᱨᱚ, ᱟᱹᱞᱤᱧ ᱞᱤᱧ ᱢᱮᱱᱟ, ᱱᱤᱛᱚᱜᱟᱜ ᱚᱠᱛᱚ ᱨᱮ ᱱᱚᱣᱟ ᱩᱵ ᱟᱲᱟᱜ ᱠᱚ, ᱢᱚᱱᱮ ᱠᱚᱨᱚ, ᱠᱩᱲᱤ ᱱᱟᱦᱟᱜ ᱢᱤᱫᱴᱟᱝ ᱪᱮᱛᱟᱱ ᱡᱩᱫᱤ ᱢᱤᱫ ᱨᱟᱦᱟ ᱩᱵ ᱜᱮ ᱛᱚᱞ ᱠᱟᱛᱮ ᱮ ᱛᱟᱦᱮᱱᱟ, ᱢᱟᱱᱮ ᱢᱟᱨᱟᱝ ᱠᱚ ᱛᱟᱦᱮᱱ ᱠᱮ ᱡᱟᱦᱟᱱ ᱠᱮ ᱤᱭᱟᱹ ᱪᱮ, ᱩᱱᱤ ᱩᱵ ᱟᱡ ᱞᱮᱠᱟ ᱵᱟᱭ ᱤᱭᱟᱹ ᱫᱟᱲᱮᱭᱟᱜᱼᱟ᱾ ᱚᱱᱟ ᱠᱚᱫᱚ ᱢᱤᱫᱴᱟᱝ ᱦᱤᱭᱩᱢᱟᱱ ᱨᱟᱭᱤᱴᱥ ᱮ ᱵᱷᱟᱭᱞᱮᱱᱥ ᱮᱜᱼᱟ᱾ ᱚᱱᱠᱟᱱ ᱠᱚᱫᱚ ᱱᱤᱛᱚᱜ ᱦᱚᱧᱡᱟᱨ ᱪᱮ ᱤᱭᱟᱹ ᱪᱮᱛᱟᱱ ᱨᱮ ᱢᱚᱱᱮ ᱠᱚᱨᱚ ᱱᱟᱦᱟᱜ ᱥᱚᱢᱢᱟᱱ ᱢᱟ ᱥᱚᱢᱢᱟᱱ ᱢᱮᱱᱟᱜ ᱜᱮᱭᱟ, ᱵᱟᱹᱠᱤ ᱱᱚᱜᱼᱚᱭ ᱱᱟᱦᱟᱜ ᱢᱤᱫ ᱨᱟᱦᱟ ᱩᱵ ᱛᱚᱞ ᱠᱟᱛᱮᱱ ᱜᱮ ᱪᱮ ᱴᱩᱯᱨᱤ ᱠᱟᱛᱮᱱ ᱛᱟᱦᱮᱱ, ᱱᱚᱝᱠᱟᱱᱟᱜ ᱫᱚ ᱦᱤᱭᱩᱢᱟᱱ ᱨᱟᱭᱤᱴᱥ ᱢᱤᱫᱴᱟᱝ ᱵᱷᱟᱭᱞᱮᱱᱥᱚᱜ ᱠᱟᱱᱟ᱾ ᱥᱟᱶᱛᱮ ᱟᱹᱞᱤᱧᱟᱜ ᱢᱮᱱ ᱫᱚ, ᱥᱮᱪᱮᱫ ᱟᱹᱰᱤ ᱪᱮᱛᱟᱱ ᱨᱮ ᱯᱷᱳᱠᱟᱥ ᱫᱚᱨᱠᱟᱨ᱾ ᱥᱤᱠᱠᱷᱟ ᱱᱚᱝᱠᱟᱱ ᱡᱤᱱᱤᱥ ᱠᱟᱱᱟ, ᱚᱱᱟ ᱛᱮᱜᱮ ᱱᱟᱦᱟᱜ ᱟᱹᱰᱤ ᱜᱟᱱ ᱡᱤᱱᱤᱥ ᱫᱩᱱᱤᱭᱟᱹ ᱵᱟᱫᱞᱟᱜᱼᱟ, ᱥᱮᱪᱮᱫ ᱛᱮ᱾ ᱟᱫᱚ ᱚᱱᱟ ᱥᱮᱪᱮᱫ ᱱᱟᱦᱟᱜ ᱱᱤᱦᱟᱹᱛᱤ ᱞᱟᱹᱠᱛᱤ ᱢᱮᱱᱟᱜᱼᱟ᱾ ᱟᱨ ᱡᱟᱦᱟᱸ ᱡᱤᱱᱤᱥ ᱠᱚ ᱡᱩᱫᱤ ᱛᱮᱦᱮᱧ ᱠᱚ ᱨᱟᱹᱥᱠᱟᱹ ᱨᱚᱢᱚᱡᱮᱜᱼᱟ, ᱮᱱᱮᱡ ᱥᱮᱨᱮᱧᱮᱜᱼᱟ ᱠᱚ, ᱱᱚᱣᱟ ᱠᱚᱨᱮᱱᱟᱜ ᱫᱚ ᱟᱵᱚ ᱫᱚ ᱠᱳᱭ ᱟᱯᱚᱛᱛᱤ ᱵᱟᱹᱱᱩᱜᱼᱟ ᱤᱭᱟᱹ ᱨᱮᱱᱟᱜ ᱫᱚ᱾ ᱟᱨ ᱡᱩᱫᱤ ᱡᱟᱦᱟᱸ ᱪᱮ ᱵᱷᱟᱭᱞᱮᱱᱥᱚᱜ ᱠᱟᱱᱟ, ᱡᱟᱦᱟᱸ ᱪᱮ ᱨᱩᱢ ᱯᱷᱩᱢ ᱠᱟᱛᱮᱱ ᱰᱟᱹᱱ ᱰᱟᱹᱯᱟᱹᱱ ᱫᱚᱥ ᱫᱚᱯᱚᱥ ᱮᱢᱟᱱ ᱛᱮᱭᱟᱜ, ᱱᱚᱣᱟ ᱠᱚᱫᱚ ᱟᱹᱰᱤ ᱠᱷᱟᱛᱨᱟ ᱡᱤᱱᱤᱥ ᱠᱟᱱᱟ, ᱢᱟᱱᱮ ᱟᱹᱰᱤ ᱵᱮᱠᱟᱨ ᱡᱤᱱᱤᱥ ᱠᱟᱱᱟ᱾ ᱱᱚᱣᱟ ᱠᱚᱜᱮ ᱱᱟᱦᱟᱜ ᱟᱵᱚᱣᱟᱜ ᱫᱚ, ᱤᱧᱟᱹᱜ ᱦᱚᱸ ᱱᱚᱣᱟ ᱠᱚᱫᱚ ᱵᱤᱨᱳᱫᱷ ᱛᱟᱦᱮᱱ ᱠᱟᱱ ᱜᱮᱭᱟ, ᱥᱟᱯᱳᱨᱴ ᱫᱚ ᱵᱟᱹᱱᱩᱜᱼᱟ᱾ ᱟᱨ ᱡᱟᱦᱟᱸ ᱡᱤᱱᱤᱥ ᱡᱮ ᱥᱟᱱᱛᱤ ᱛᱮᱠᱚ ᱠᱚᱨᱟᱣᱮᱫᱼᱟ ᱥᱟᱶᱛᱟ ᱨᱮ, ᱚᱱᱟ ᱫᱚ ᱪᱮᱫ ᱦᱚᱸ ᱤᱭᱟᱹ ᱨᱮᱱᱟᱜ ᱫᱚ ᱵᱟᱹᱱᱩᱜᱼᱟ, ᱤᱧᱟᱹᱜ ᱟᱯᱚᱛᱛᱤ ᱫᱚ ᱵᱟᱹᱱᱩᱜᱼᱟ᱾ ᱟᱭᱢᱟ ᱥᱟᱨᱦᱟᱣ ᱜᱚᱢᱠᱮ᱾ ᱛᱚ ᱱᱤᱛᱚᱜ ᱡᱟᱦᱟᱸ ᱡᱤᱱᱤᱥ ᱦᱩᱭᱩᱜ ᱠᱟᱱᱟ, ᱨᱮᱥᱱᱟᱞ ᱜᱚᱢᱠᱮ ᱛᱟᱹᱠᱤᱱ ᱠᱤᱱ ᱢᱮᱱᱫᱟ ᱡᱮ ᱟᱵᱚᱣᱟᱜ ᱡᱟᱦᱟᱸ ᱵᱚᱸᱜᱟ ᱵᱩᱨᱩ, ᱱᱚᱣᱟ ᱠᱚᱫᱚ ᱯᱷᱟᱞᱛᱩ ᱡᱤᱱᱤᱥ, ᱟᱨ ᱱᱚᱣᱟ ᱫᱷᱚᱨᱚᱢ ᱠᱚᱨᱚᱢ ᱱᱤᱭᱚᱢ ᱱᱮᱢᱟᱪᱟᱨ ᱯᱷᱟᱞᱛᱩ ᱡᱤᱱᱤᱥ, ᱢᱟᱱᱮ ᱚᱱᱟ ᱠᱚᱫᱚ ᱵᱟᱝ ᱢᱟᱱᱟᱣ ᱨᱮᱦᱚᱸ ᱜᱟᱱᱚᱜᱼᱟ᱾ ᱛᱚ ᱱᱚᱣᱟ ᱟᱵᱮᱱ ᱪᱮᱫ ᱵᱮᱱ ᱞᱟᱹᱭᱟ ᱱᱚᱣᱟ ᱨᱮ? ᱢᱟᱨᱟᱝ ᱡᱤᱱᱤᱥ ᱢᱟᱱᱟᱣ ᱫᱚ ᱪᱮᱫ, ᱢᱟᱲᱟᱝ ᱵᱟᱰᱟᱭ ᱨᱮ ᱞᱟᱹᱠᱛᱤ ᱠᱟᱱᱟ, ᱵᱟᱰᱟᱭ᱾ ᱯᱟᱹᱛᱭᱟᱹᱣ ᱢᱟᱲᱟᱝ ᱨᱮ ᱵᱟᱰᱟᱭ ᱞᱟᱹᱠᱛᱤ ᱠᱟᱱᱟ, ᱥᱟᱹᱨᱤᱭᱟᱜ ᱪᱮᱫ ᱠᱟᱱᱟ, ᱤᱧᱟᱹᱜ ᱢᱮᱱ ᱫᱚ᱾ ᱡᱩᱫᱤ ᱛᱮᱦᱮᱧ ᱡᱟᱦᱟᱸ ᱨᱮ ᱢᱟᱱᱟᱣ ᱢᱮᱱᱟᱢ, ᱟᱵᱚ ᱵᱚ ᱢᱟᱱᱟᱣᱮᱫᱼᱟ ᱠᱚ ᱢᱮᱱᱮᱫᱼᱟ ᱵᱚᱸᱜᱟ ᱵᱩᱨᱩ, ᱮᱠᱟᱞ ᱵᱟᱠᱚ ᱢᱟᱱᱟᱣᱮᱫᱼᱟ᱾ ᱢᱮᱱᱟᱵᱤᱱ ᱵᱟᱝᱟ ᱢᱟᱱᱟᱣ ᱵᱩᱨᱩᱭᱮᱫᱼᱟ ᱠᱚ, ᱮᱠᱡᱟᱢᱯᱚᱞ ᱤᱧ ᱢᱮᱱᱟ, ᱡᱮ ᱞᱩᱜᱩᱵᱩᱨᱩ ᱨᱮ ᱵᱚᱸᱜᱟ ᱵᱩᱨᱩ ᱠᱟᱛᱮ ᱱᱚᱰᱮ ᱦᱚᱲ ᱠᱚ ᱥᱟᱹᱨᱤ᱾ ᱚᱸᱰᱮ ᱡᱩᱫᱤ ᱵᱚᱸᱜᱟ ᱵᱩᱨᱩ ᱨᱮ ᱯᱟᱹᱛᱭᱟᱹᱣ ᱛᱟᱭ ᱢᱤᱫ ᱦᱚᱲ ᱢᱮᱱᱟ, ᱦᱟᱸᱰᱮ ᱜᱚᱬᱮᱥ ᱥᱚᱨᱚᱥᱚᱛᱤ ᱯᱟᱨᱵᱚᱛᱤ ᱫᱤᱠᱩᱣᱟᱜ ᱨᱮᱦᱚᱸ ᱮᱲᱮᱜ ᱠᱟᱱᱟ, ᱠᱷᱨᱤᱥᱴᱤᱭᱟᱱᱟᱜ ᱨᱮᱦᱚᱸ ᱚᱸᱰᱮ, ᱟᱨ ᱡᱟᱦᱟᱸ ᱨᱮᱜᱮ ᱵᱷᱤᱲ ᱚᱸᱰᱮ ᱜᱮ ᱮᱲᱮᱜ ᱠᱟᱱᱟ᱾ ᱚᱸᱰᱮ ᱡᱩᱫᱤ ᱯᱟᱹᱛᱭᱟᱹᱜ ᱠᱟᱱᱟ, ᱚᱲᱟᱜ ᱨᱮ ᱧᱮᱞ ᱢᱮᱠᱥᱤᱢᱟᱢ ᱦᱚᱲ ᱛᱮᱦᱮᱧ ᱠᱚ ᱠᱚᱱᱵᱷᱟᱨᱴ ᱟᱠᱟᱱ ᱞᱮᱠᱟ, ᱢᱟᱱᱮ ᱥᱮᱵᱟ ᱫᱮᱵᱟ᱾ ᱡᱩᱫᱤ ᱚᱸᱰᱮ ᱡᱩᱫᱤ ᱟᱡ ᱮ ᱯᱨᱟᱠᱨᱤᱛᱤᱠ ᱡᱟᱦᱟᱱᱟᱜ ᱜᱮ ᱢᱮᱱᱟ, ᱚᱱᱟ ᱵᱚᱸᱜᱟ ᱠᱟᱱᱟ, ᱢᱟᱱᱥᱤ ᱠᱮᱜᱼᱟᱭ, ᱜᱟᱯᱟ ᱧᱮᱞᱮ ᱩᱱᱤ ᱫᱚᱥᱨᱟ ᱨᱮ ᱚᱱᱟ 10ᱴᱤ ᱦᱟᱛ ᱫᱩᱨᱜᱟᱹ ᱯᱷᱩᱨᱜᱟᱹ ᱮᱢᱟᱱ ᱨᱮ ᱦᱟᱸᱰᱮ ᱦᱚᱸ ᱚᱸᱰᱮ ᱦᱚᱸ ᱤᱭᱟᱹ ᱵᱚᱦᱚᱜ ᱮ ᱛᱤᱨᱩᱵᱮᱜᱼᱟ᱾ ᱛᱚ ᱚᱱᱟ ᱠᱞᱟᱨᱤᱴᱤ ᱵᱟᱹᱱᱩᱜ᱾ ᱮᱱᱠᱷᱟᱱ ᱱᱚᱣᱟ ᱦᱤᱥᱟᱹᱵ ᱛᱮ ᱤᱧᱟᱹᱜ ᱢᱮᱱ ᱠᱟᱛᱷᱟ ᱫᱚ ᱵᱟᱲᱟᱭ ᱨᱮ ᱞᱟᱹᱠᱛᱤ ᱫᱚᱨᱠᱟᱨ᱾ ᱫᱮᱠᱷᱚ, ᱵᱟᱲᱟᱭ ᱠᱷᱟᱱ ᱫᱚ ᱨᱤᱭᱮᱞᱤᱴᱤ ᱪᱮᱫ ᱠᱟᱱᱟ, ᱥᱚᱛᱭᱚ ᱪᱮᱫ ᱠᱟᱱᱟ, ᱱᱚᱣᱟ ᱵᱟᱲᱟᱭ ᱞᱮᱠᱷᱟᱱ ᱫᱚ ᱟᱵᱚᱣᱟᱜ ᱟᱹᱰᱤᱜᱟᱱ ᱡᱤᱱᱤᱥ, ᱢᱟᱱᱮ ᱯᱨᱟᱠᱨᱤᱛᱤᱠ ᱥᱟᱞᱟᱜ ᱟᱹᱰᱤᱜᱟᱱ ᱡᱤᱱᱤᱥ ᱪᱤᱠᱟᱹ ᱫᱟᱲᱮᱭᱟᱜᱼᱟ᱾ ᱢᱚᱱᱮ ᱠᱚᱨᱚ ᱞᱩᱜᱩᱵᱩᱨᱩ ᱢᱤᱫᱴᱟᱝ ᱵᱚ ᱢᱮᱱᱮᱫ ᱠᱟᱱ ᱡᱟᱦᱮᱨ ᱠᱚ ᱥᱮᱱᱚᱜ ᱠᱟᱱᱟ, ᱥᱮ ᱮᱱᱟᱢ ᱱᱮᱢᱟᱪᱟᱨ ᱡᱚᱢᱮᱱᱟ ᱡᱮ ᱚᱸᱰᱮ ᱯᱟᱹᱛᱭᱟᱹᱣ ᱠᱟᱛᱮᱱ ᱡᱮ ᱟᱢᱮᱢ ᱢᱮᱱᱟ ᱡᱮ ᱵᱟᱝᱟ ᱱᱚᱰᱮ ᱫᱚ ᱵᱚᱸᱜᱟ ᱢᱮᱱᱟᱭᱟ, ᱤᱭᱟᱹ ᱢᱮᱱᱟᱭᱟ, ᱪᱮ ᱱᱚᱣᱟ ᱜᱮ ᱱᱟᱦᱟᱜ ᱩᱫᱽᱫᱷᱟᱨ ᱞᱮᱭᱟ, ᱪᱚᱢᱚᱛᱠᱟᱨ, ᱱᱚᱣᱟ ᱫᱚ ᱵᱟᱭ ᱦᱩᱭᱩᱜᱼᱟ᱾ ᱚᱞ ᱯᱟᱲᱦᱟᱣ ᱦᱩᱭᱩᱜᱼᱟ, ᱚᱞ ᱛᱮ, ᱥᱤᱠᱷᱤᱛ ᱛᱮ, ᱥᱮᱪᱮᱫ ᱛᱮ, ᱱᱚᱣᱟ ᱛᱮ ᱛᱟᱢ ᱟᱢᱟᱜ ᱯᱟᱨᱥᱚᱱᱟᱞᱤᱴᱤ ᱵᱟᱲᱦᱟᱜᱼᱟ᱾ ᱟᱨ ᱥᱚᱢᱟᱡᱽ ᱮᱠᱡᱩᱴᱛᱟ ᱫᱚ ᱚᱱᱟ ᱯᱚᱞᱤᱴᱤᱠᱟᱞ ᱠᱟᱱᱟ᱾ Political power is the master key ᱠᱟᱱᱟ᱾ ᱡᱩᱫᱤ ᱟᱢ ᱥᱚᱢᱟᱡᱽ ᱠᱚᱢᱡᱳᱨ ᱜᱮᱭᱟ, ᱢᱮᱱᱠᱷᱟᱱ ᱫᱚ ᱥᱚᱢᱟᱡᱽ ᱞᱟᱹᱜᱤᱫ ᱯᱚᱞᱤᱴᱤᱠᱟᱞ ᱯᱟᱣᱟᱨ ᱵᱮᱱᱟᱣ ᱦᱩᱭ ᱟᱢᱟ᱾ ᱡᱟᱦᱟᱸ ᱫᱩᱱᱤᱭᱟᱹ ᱨᱮᱫᱚ ᱱᱤᱛᱚᱜ ᱠᱚᱢᱯᱤᱴᱤᱥᱚᱱ ᱡᱩᱜᱽ ᱠᱟᱱᱟ᱾ ᱠᱮᱵᱚᱞ ᱱᱚᱣᱟ ᱞᱩᱜᱩᱵᱩᱨᱩ ᱵᱷᱤᱲ ᱮᱱᱟ, ᱪᱟᱵᱟᱭᱮᱱᱟ ᱚᱸᱰᱮ ᱫᱚ᱾ ᱚᱱᱟ ᱪᱮᱫ ᱞᱮᱠᱟᱢ ᱡᱩᱢᱤᱫ ᱠᱟᱛᱮ ᱢᱤᱫᱴᱟᱝ ᱯᱚᱞᱤᱴᱤᱠᱟᱞ ᱯᱟᱣᱟᱨ ᱮᱢ ᱢᱮᱠᱤᱝ ᱫᱟᱲᱮᱭᱟᱜᱼᱟ, ᱱᱚᱣᱟ ᱡᱤᱱᱤᱥ ᱠᱟᱱᱟ᱾ ᱱᱚᱣᱟ ᱫᱚ ᱤᱱᱥᱟᱭᱤᱰ ᱦᱤᱰᱮᱱ ᱨᱮ ᱢᱮᱱᱟᱜᱼᱟ, ᱵᱟᱹᱠᱤ ᱱᱚᱣᱟ ᱮᱠᱪᱩᱭᱮᱞᱤ ᱡᱤᱱᱤᱥ ᱠᱟᱱᱟ᱾ ᱟᱵᱚ ᱢᱮᱱᱮᱜᱼᱟ ᱠᱚ ᱵᱤᱫᱩ ᱪᱟᱸᱫᱟᱱ ᱵᱚᱸᱜᱟ ᱵᱷᱟᱹᱭ, ᱵᱤᱫᱩ ᱪᱟᱸᱫᱟᱱ ᱛᱮ ᱛᱤᱱᱟᱹᱜ ᱦᱚᱲ ᱠᱚ ᱚᱞ ᱪᱤᱠᱤ ᱠᱚ ᱪᱮᱫ ᱮᱱᱟ? ᱢᱟᱱᱮ ᱵᱚᱸᱜᱟ ᱜᱮ ᱪᱚᱢᱚᱛᱠᱟᱨᱟᱭ, ᱚᱸᱰᱮᱱᱟᱜ ᱡᱚᱨᱩᱨᱤ ᱵᱟᱹᱱᱩᱜᱼᱟ᱾ ᱛᱮᱦᱮᱧ ᱱᱚᱣᱟ ᱫᱚ ᱨᱤᱭᱮᱞᱤᱴᱤ ᱠᱟᱛᱷᱟ ᱞᱟᱹᱭ ᱫᱚᱨᱠᱟᱨ ᱡᱮ ᱵᱚᱸᱜᱟ ᱠᱚᱫᱚ ᱪᱮᱫ ᱦᱚᱸ ᱯᱟᱣᱟᱨ ᱫᱚ ᱵᱟᱹᱱᱩᱜᱼᱟ, ᱟᱵᱚ ᱱᱤᱡᱮ ᱜᱮ ᱠᱚᱨᱟᱣ ᱦᱩᱭ ᱟᱵᱚᱱᱟ᱾ ᱦᱚᱲ ᱫᱚ ᱱᱚᱣᱟ ᱡᱤᱱᱤᱥ ᱵᱟᱰᱟᱭ ᱦᱚᱪᱚ ᱫᱚᱨᱠᱟᱨ᱾ ᱡᱩᱫᱤ ᱵᱟ ᱟᱵᱚ ᱢᱮᱱᱟᱜᱼᱟ, ᱡᱚᱛᱚ ᱦᱚᱲ ᱵᱟᱠᱚ ᱨᱮᱥᱱᱟᱞ ᱫᱟᱲᱮᱭᱟᱜᱼᱟ, ᱴᱷᱤᱠ ᱠᱟᱛᱷᱟ᱾ ᱠᱤᱪᱷᱩ ᱦᱚᱲ ᱡᱟᱦᱟᱸ ᱠᱚ ᱜᱟᱭᱤᱰ, ᱢᱟᱱᱮ ᱟᱹᱜᱩᱣᱟᱱ ᱦᱚᱲ ᱢᱮᱱᱟᱜ ᱠᱚᱣᱟ ᱞᱟᱭᱤᱱ ᱨᱮ, ᱩᱱᱠᱩ ᱦᱚᱲ ᱫᱚ ᱥᱚᱴᱷᱤᱠ ᱡᱤᱱᱤᱥ ᱵᱟᱲᱟᱭ ᱠᱟᱛᱮᱱ, ᱢᱟᱱᱮ ᱥᱚᱴᱷᱤᱠ ᱰᱟᱦᱟᱨ ᱛᱮ ᱦᱚᱲ ᱤᱫᱤ ᱫᱚᱨᱠᱟᱨᱤᱧ ᱢᱮᱱᱟ᱾ ᱟᱨ ᱛᱮᱦᱮᱧ ᱮᱲᱮ, ᱢᱤᱫᱴᱟᱝ ᱮᱲᱮ ᱠᱷᱟᱹᱛᱤᱨ ᱫᱚ ᱦᱟᱡᱟᱨ ᱮᱲᱮ ᱨᱚᱲ ᱦᱩᱭᱩᱜᱼᱟ᱾ ᱟᱹᱵᱤᱱ ᱵᱤᱱ, ᱤᱧ ᱵᱤᱱ ᱠᱩᱞᱤᱭᱤᱧ ᱠᱟᱱᱟ ᱡᱮ ᱵᱚᱸᱜᱟ ᱵᱩᱨᱩ ᱱᱮᱢᱟᱪᱟᱨ, ᱤᱧ ᱡᱩᱫᱤᱧ ᱞᱟᱹᱭᱟ, ᱦᱚᱸ, ᱱᱚᱝᱠᱟᱱ ᱯᱟᱣᱟᱨ ᱢᱮᱱᱟᱜ ᱜᱮᱭᱟ, ᱤᱭᱟᱹ, ᱢᱤᱫᱴᱟᱝ ᱮᱲᱮ, ᱚᱱᱟ ᱛᱤᱥ ᱪᱮᱫ ᱞᱮᱠᱟ ᱢᱮᱱᱟᱜᱼᱟ, ᱛᱤᱥ ᱦᱩᱭ ᱞᱮᱱᱟ, ᱢᱤᱫᱴᱟᱝ ᱮᱲᱮ ᱞᱟᱹᱜᱤᱫ ᱦᱟᱡᱟᱨ ᱮᱲᱮ ᱨᱚᱲ ᱦᱩᱭᱩᱜᱼᱟ᱾ ᱟᱨ ᱥᱟᱹᱨᱤᱭᱟᱜ ᱫᱚ ᱱᱚᱣᱟ ᱠᱟᱱᱟ ᱡᱮ ᱵᱚᱸᱜᱟ ᱵᱩᱨᱩ ᱵᱩᱫᱷ ᱫᱮᱱ ᱚᱱᱠᱟᱱ ᱪᱮᱫ ᱦᱚᱸ ᱪᱚᱢᱚᱛᱠᱟᱨ ᱵᱟᱹᱱᱩᱜᱼᱟ᱾ ᱟᱵᱤᱱ ᱡᱩᱫᱤ ᱱᱤᱛᱚᱜ 13.8 ᱵᱤᱞᱤᱭᱚᱱ ᱤᱭᱟᱨᱥ ᱠᱷᱚᱱ ᱟᱵᱤᱱ ᱡᱩᱫᱤ ᱵᱤᱱ ᱧᱮᱞᱟ, ᱱᱚᱣᱟ ᱵᱤᱜᱽ ᱵᱮᱝ ᱪᱮᱫ ᱞᱮᱠᱟ ᱦᱩᱭ ᱟᱠᱟᱱᱟ, ᱥᱤᱧ ᱪᱟᱸᱫᱚ ᱛᱤᱱᱟᱹᱜ ᱵᱚᱨᱥᱚ ᱵᱮᱱᱟᱣ ᱟᱠᱟᱱᱟ, ᱧᱤᱫᱟᱹ ᱪᱟᱸᱫᱚ ᱛᱤᱱᱟᱹᱜ, ᱛᱤᱥᱮ ᱵᱮᱱᱟᱣ ᱟᱠᱟᱱᱟ, ᱱᱚᱣᱟ ᱟᱵᱚ ᱫᱷᱟᱹᱨᱛᱤ ᱛᱤᱱᱟᱹᱜ ᱵᱮᱱᱟᱣ ᱟᱠᱟᱱᱟ, ᱦᱚᱲᱟᱜ ᱮᱵᱷᱩᱞᱮᱥᱚᱱ ᱪᱮᱫ ᱞᱮᱠᱟ ᱦᱩᱭ ᱟᱠᱟᱱᱟ, ᱚᱱᱟ ᱡᱩᱫᱤ ᱯᱩᱨᱟᱹ ᱥᱟᱭᱮᱱᱥ ᱨᱮᱱᱟᱜ ᱩᱴᱤ ᱩᱴᱤ ᱥᱟᱺᱦᱤᱡ ᱱᱚᱣᱟ ᱢᱮᱱᱟᱜᱼᱟ, ᱤᱭᱟᱹ ᱢᱮᱱᱟᱜᱼᱟ, ᱢᱤᱫᱴᱟᱝ ᱡᱤᱱᱤᱥ ᱢᱟᱱᱮ ᱤᱭᱟᱹ ᱟᱠᱟᱱᱟ, ᱮᱠᱥᱯᱞᱮᱱ ᱟᱠᱟᱱᱟ᱾ ᱢᱮᱛᱷᱢᱮᱴᱤᱠᱟᱞ ᱤᱠᱩᱭᱮᱥᱚᱱ ᱢᱮᱱᱟᱜᱼᱟ, ᱮᱢᱯᱮᱨᱤᱠᱟᱞ ᱮᱵᱷᱤᱰᱮᱱᱥ ᱢᱟᱱᱮ ᱡᱟᱦᱟᱸ ᱠᱚ ᱢᱮᱱᱮᱜᱼᱟ, ᱚᱱᱟ ᱯᱚᱨᱤᱠᱠᱷᱟ, ᱢᱟᱱᱮ ᱯᱚᱨᱤᱠᱠᱷᱚᱱ ᱠᱟᱛᱮ ᱵᱟᱨ ᱵᱟᱨ ᱡᱤᱱᱤᱥ᱾ ᱛᱚ ᱱᱚᱣᱟ ᱡᱤᱱᱤᱥ ᱠᱚ ᱟᱵᱚ ᱠᱚ ᱱᱤᱛᱚᱜ ᱪᱚᱨᱪᱟ ᱨᱮᱱᱟᱜ ᱞᱟᱹᱠᱛᱤ ᱢᱮᱱᱟᱜᱼᱟ᱾ ᱡᱮ ᱵᱚᱸᱜᱟ ᱢᱮᱱᱟᱜᱼᱟ ᱵᱟᱹᱱᱩᱜᱼᱟ, ᱪᱮᱫ ᱞᱮᱠᱟ ᱵᱚ ᱤᱭᱟᱹᱭᱟ, ᱱᱚᱣᱟ ᱡᱤᱱᱤᱥ ᱟᱵᱚ ᱵᱟᱲᱟᱭ ᱨᱮ ᱦᱤᱡᱩᱜ ᱫᱚᱨᱠᱟᱨ᱾ ᱟᱨ ᱵᱟᱲᱟᱭ ᱞᱮᱠᱷᱟᱱ ᱟᱵᱚ ᱵᱚ ᱡᱩᱢᱤᱫ ᱫᱟᱲᱮᱭᱟᱜᱼᱟ᱾ ᱵᱚ ᱢᱮᱱᱮᱜᱼᱟ ᱡᱮ ᱱᱤᱛᱚᱜ ᱵᱷᱟᱹᱭ ᱦᱚᱲ ᱠᱚ ᱵᱷᱤᱲᱠᱟᱹᱣ, ᱦᱚᱲ ᱫᱚᱠᱚ ᱵᱷᱤᱲᱠᱟᱹᱣ ᱪᱟᱵᱟ ᱟᱠᱟᱱᱟ᱾ ᱵᱚᱸᱜᱟ ᱧᱩᱛᱩᱢ ᱛᱮ ᱦᱟᱡᱟᱨ ᱦᱟᱡᱟᱨ ᱠᱨᱳᱲ ᱠᱨᱳᱲ ᱵᱚᱸᱜᱟ ᱢᱮᱱᱟᱜ ᱠᱚᱣᱟ᱾ ᱫᱤᱠᱩ ᱨᱮᱱ 33 ᱠᱳᱴᱤ ᱵᱚᱸᱜᱟ ᱢᱮᱱᱟᱜ ᱠᱚᱣᱟ᱾ ᱦᱟᱱᱟ ᱱᱟᱣᱟ ᱢᱮᱱᱟᱜ ᱠᱚᱣᱟ, ᱮᱢᱟᱱ ᱛᱮᱭᱟᱜ, ᱠᱷᱨᱤᱥᱴᱤᱭᱟᱱ ᱢᱮᱱᱟᱭ, ᱢᱩᱥᱞᱤᱢ ᱢᱮᱱᱟᱭ, ᱦᱟᱱᱟ ᱢᱮᱱᱟᱭ᱾ ᱟᱢ ᱵᱚᱸᱜᱟ ᱥᱮᱫ ᱛᱮᱢ ᱥᱮᱱᱚᱜ ᱠᱷᱟᱱ ᱫᱚ ᱛᱮᱦᱮᱧ ᱢᱟᱯᱟᱜ ᱜᱚᱯᱚᱡ ᱟᱢ, ᱪᱟᱵᱟᱜ ᱟᱢ᱾ ᱟᱪᱪᱷᱟ, ᱴᱷᱤᱠ ᱡᱤᱱᱤᱥ ᱵᱟᱰᱟᱭ ᱫᱚᱨᱠᱟᱨ ᱡᱮ ᱯᱨᱟᱠᱨᱤᱛᱤᱠ ᱡᱤᱱᱤᱥ ᱵᱟᱰᱟᱭ ᱞᱟᱹᱜᱤᱫ ᱛᱮ ᱟᱵᱚ ᱥᱟᱭᱮᱱᱥ ᱴᱮᱢᱯᱟᱨᱢᱮᱱᱴ ᱟᱹᱰᱤ ᱞᱟᱹᱠᱛᱤᱭᱟᱱᱟ᱾ ᱫᱩᱱᱤᱭᱟᱹ ᱪᱮᱫ ᱞᱮᱠᱟ ᱵᱮᱱᱟᱣ, ᱟᱵᱚ ᱪᱮᱫ ᱞᱮᱠᱟ ᱵᱚ ᱦᱮᱡ ᱟᱠᱟᱱᱟ ᱮᱵᱷᱚᱞᱵᱷ ᱠᱟᱛᱮ, ᱯᱩᱨᱟᱹ ᱥᱮ ᱵᱩᱴᱟᱹ ᱵᱩᱴᱟᱹ ᱥᱟᱺᱦᱤᱡ ᱮᱠᱥᱯᱞᱮᱱ ᱢᱮᱱᱟᱜᱼᱟ, ᱟᱥᱟᱱ ᱵᱷᱟᱥᱟ ᱛᱮ ᱮᱠᱥᱯᱞᱮᱱ ᱢᱮᱱᱟᱜᱼᱟ᱾ ᱮᱵᱷᱩᱞᱮᱥᱚᱱ ᱛᱮ ᱟᱵᱚ ᱮᱵᱷᱚᱞᱵᱷ ᱟᱠᱟᱱᱟ ᱵᱚ ᱪᱮᱫ ᱞᱮᱠᱟ, ᱱᱚᱣᱟ ᱨᱮᱱᱟᱜ ᱢᱟᱱᱮ ᱢᱮᱱ ᱞᱮᱠᱷᱟᱱ ᱫᱚ 13.8 ᱵᱤᱞᱤᱭᱚᱱ ᱥᱮ ᱵᱤᱜ ᱵᱮᱝ, ᱚᱱᱟ ᱢᱟᱲᱟᱝ ᱨᱮ ᱟᱨᱦᱚᱸ ᱪᱮᱫ ᱛᱟᱦᱮᱱᱟ, ᱚᱱᱟ ᱦᱚᱸ ᱨᱤᱥᱟᱨᱪ ᱪᱟᱹᱞᱩ ᱟᱠᱟᱱᱟ᱾ ᱯᱨᱚᱜᱨᱮᱥᱤᱵᱷ ᱢᱟᱭᱤᱱᱰ ᱫᱚᱨᱠᱟᱨ ᱟᱵᱚ, ᱯᱨᱚᱜᱨᱮᱥᱤᱵᱷ᱾ ᱛᱚ ᱚᱠᱛᱚ ᱥᱟᱞᱟᱜ ᱛᱟᱲᱟᱢ ᱦᱩᱭᱩᱜᱼᱟ᱾ ᱟᱵᱚ ᱱᱤᱛᱚᱜ ᱢᱟᱱᱮ ᱯᱟᱠᱟᱯᱟᱠᱤ ᱢᱤᱫᱴᱟᱝ ᱯᱤᱲᱦᱤ ᱯᱟᱹᱪᱷᱞᱟᱹ ᱨᱮ ᱢᱮᱱᱟᱜ ᱵᱚᱱᱟ᱾ 43 ᱤᱭᱟᱨᱥ ᱱᱚᱝᱠᱟ ᱢᱤᱫᱴᱟᱝ ᱱᱟᱭᱡᱚᱨ ᱢᱤᱫᱴᱟᱝ ᱥᱟᱭᱮᱱᱥ ᱤᱱᱥᱴᱤᱴᱤᱭᱩᱴ ᱢᱮᱱᱟᱜᱼᱟ, ᱚᱸᱰᱮᱱᱟᱜ ᱨᱤᱥᱟᱨᱪ ᱦᱤᱥᱟᱹᱵ ᱛᱮ ᱟᱵᱚ 43 ᱤᱭᱟᱨᱥ ᱤᱱᱰᱤᱭᱟ ᱨᱮ ᱢᱟᱱᱮ ᱵᱮᱠ ᱨᱮ ᱢᱮᱱᱟᱜ ᱵᱚᱱᱟ, ᱱᱚᱣᱟ ᱥᱟᱭᱮᱱᱥ ᱢᱟᱱᱮ ᱵᱟᱰᱟᱭ ᱵᱟᱹᱱᱩᱜᱼᱟ᱾ ᱟᱨ ᱟᱹᱛᱩ ᱫᱤᱥᱚᱢ ᱢᱟ ᱚᱱᱟ ᱠᱷᱚᱱ ᱛᱮᱦᱚᱸ ᱢᱟᱱᱮ 85 ᱵᱚᱨᱥᱚ, 85 ᱤᱭᱟᱨᱥ ᱞᱟᱛᱟᱨ ᱨᱮᱦᱚᱸ ᱢᱮᱱᱟᱜᱼᱟ᱾ ᱟᱯᱰᱮᱴ, ᱟᱵᱚ ᱟᱯᱰᱮᱴ ᱵᱟᱹᱱᱩᱜ ᱵᱚᱱᱟ ᱱᱤᱛᱚᱜ᱾ ᱪᱮᱫ ᱞᱮᱠᱟ ᱦᱩᱭᱩᱜ ᱠᱟᱱᱟ? ᱠᱷᱟᱹᱞᱤ ᱢᱳᱵᱟᱭᱤᱞ ᱵᱚ ᱥᱟᱵᱮᱜᱼᱟ, ᱴᱷᱤᱠ ᱠᱟᱛᱷᱟ, ᱤᱭᱩᱡᱮᱜᱼᱟ ᱵᱚ, ᱵᱤᱜᱽᱜᱟᱱ ᱨᱮᱱᱟᱜ ᱟᱹᱰᱤ ᱜᱟᱱ ᱡᱤᱱᱤᱥ ᱵᱚ ᱤᱭᱩᱡᱮᱜᱼᱟ, ᱵᱟᱹᱠᱤ ᱟᱵᱚ ᱪᱮᱫ ᱞᱮᱠᱟ ᱱᱚᱣᱟ ᱫᱩᱱᱤᱭᱟᱹ ᱵᱮᱱᱟᱣ ᱟᱠᱟᱱᱟ, ᱫᱷᱟᱹᱨᱛᱤ ᱵᱮᱱᱟᱣ ᱟᱠᱟᱱᱟ, ᱛᱤᱥ ᱪᱮᱫ ᱞᱮᱠᱟ ᱨᱮ ᱵᱮᱱᱟᱣ ᱟᱠᱟᱱᱟ, ᱦᱟᱨ ᱡᱤᱱᱤᱥ ᱱᱚᱣᱟ ᱵᱟᱲᱟᱭ ᱞᱟᱹᱜᱤᱫ ᱠᱷᱟᱱ ᱫᱚ ᱟᱵᱚ ᱯᱟᱲᱦᱟᱣ ᱦᱩᱭᱩᱜᱼᱟ, ᱚᱱᱟ ᱨᱮ ᱨᱤᱥᱟᱨᱪ ᱦᱩᱭᱩᱜᱼᱟ, ᱚᱱᱟ ᱡᱤᱱᱤᱥ ᱠᱚ ᱪᱟᱨᱪᱟ ᱦᱩᱭᱩᱜᱼᱟ᱾ ᱟᱨ ᱵᱚᱸᱜᱟ ᱢᱟ ᱪᱚᱢᱚᱛᱠᱟᱨ ᱜᱚᱫ ᱠᱮᱜᱼᱟᱭ, ᱵᱚᱸᱜᱟ ᱢᱮᱱ ᱞᱮᱠᱷᱟᱱ ᱫᱚ ᱵᱚᱸᱜᱟᱭ ᱵᱮᱱᱟᱣ ᱟᱠᱟᱫᱼᱟ, ᱛᱤᱥᱮ ᱵᱮᱱᱟᱣ ᱠᱮᱜᱼᱟ ᱩᱱᱤᱭᱟᱜ ᱠᱚᱥᱪᱮᱱ? ᱵᱟ ᱯᱟᱹᱛᱭᱟᱹᱣ ᱠᱚᱜ ᱢᱮ, ᱯᱟᱹᱛᱭᱟᱹᱣ ᱨᱮᱜᱮ ᱵᱚ ᱛᱟᱦᱮᱱᱟ᱾ ᱯᱟᱹᱛᱭᱟᱹᱣ ᱨᱮ ᱚᱱᱟ ᱡᱤᱱᱤᱥ, ᱟᱨ ᱯᱟᱹᱛᱭᱟᱹᱣ ᱨᱮ ᱥᱟᱹᱨᱤᱭᱟᱜ ᱫᱚ ᱵᱟᱵᱚ ᱵᱟᱲᱟᱭ ᱫᱟᱲᱮᱭᱟᱜᱼᱟ᱾ ᱤᱧᱟᱹᱜ ᱞᱟᱹᱠᱛᱤ ᱫᱚ ᱱᱚᱣᱟ ᱠᱟᱱᱟ᱾ ᱚᱱᱟ ᱪᱤᱠᱟᱹ ᱟᱵᱚ ᱡᱩᱫᱤ ᱵᱚᱸᱜᱟ ᱯᱟᱹᱛᱭᱟᱹᱣ ᱛᱮᱫᱚ ᱵᱟᱲᱟᱭ ᱨᱮ ᱥᱮᱱᱚᱜ ᱫᱚᱨᱠᱟᱨ, ᱵᱟᱲᱟᱭ ᱥᱟᱹᱨᱤᱭᱟᱜ ᱪᱮᱫ ᱠᱟᱱᱟ ᱵᱟᱲᱟᱭ, ᱟᱨ ᱥᱟᱹᱨᱤᱭᱟᱜ ᱵᱚ ᱵᱟᱲᱟᱭ ᱞᱮᱠᱷᱟᱱ ᱟᱵᱚ ᱟᱨᱚ ᱛᱮᱦᱚᱸ ᱵᱚ ᱡᱩᱢᱤᱫ ᱫᱟᱲᱮᱭᱟᱜᱼᱟ, ᱦᱟᱨ ᱡᱤᱱᱤᱥ ᱵᱚ ᱤᱭᱟᱹ ᱫᱟᱲᱮᱭᱟᱜᱼᱟ᱾ ᱟᱨ ᱢᱤᱫᱴᱟᱝ ᱡᱤᱱᱤᱥ ᱜᱮ ᱱᱚᱣᱟ ᱜᱮ ᱯᱩᱨᱱᱚ ᱪᱷᱮᱫ ᱠᱟᱱᱟ, ᱢᱟᱱᱮ ᱯᱷᱩᱞ ᱥᱴᱚᱯ ᱠᱟᱱᱟ᱾ ᱟᱵᱚ ᱡᱩᱫᱤ ᱵᱚ ᱢᱮᱱ ᱠᱮᱜᱼᱟ, ᱦᱮᱸ, ᱵᱚᱸᱜᱟ ᱯᱟᱹᱛᱭᱟᱹᱜ ᱢᱮ, ᱮᱱᱠᱷᱟᱱ ᱫᱚ ᱚᱸᱰᱮ ᱫᱚ ᱮᱸᱰᱮ ᱜᱮ ᱪᱟᱵᱟᱭᱮᱱᱟ ᱯᱷᱩᱞ ᱥᱴᱚᱯ ᱨᱮ᱾ ᱟᱨ ᱪᱮᱫ ᱦᱚᱸ ᱚᱸᱰᱮ ᱫᱚ, ᱟᱨᱚ ᱛᱮᱦᱚᱸ ᱠᱚ ᱵᱷᱮᱜᱟᱨᱚᱜᱼᱟ ᱵᱷᱟᱹᱭ᱾ ᱛᱮᱦᱮᱧ ᱟᱵᱚ ᱱᱮᱢᱟᱪᱟᱨ ᱨᱮ ᱛᱤᱱᱟᱹᱜ ᱛᱮᱦᱮᱧ ᱥᱟᱨᱱᱟ ᱟᱠᱟᱱᱟ, ᱥᱟᱹᱨᱤ ᱟᱠᱟᱱᱟ, ᱵᱤᱫᱤᱱ ᱟᱠᱟᱱᱟ, ᱩᱱᱤ ᱪᱤᱞᱤ ᱵᱩᱠᱲᱤ ᱫᱷᱚᱨᱚᱢ ᱢᱮᱱᱟᱜᱼᱟ, ᱮᱢᱟᱱ ᱫᱷᱚᱨᱚᱢ ᱢᱮᱱᱟᱜᱼᱟ, ᱪᱤᱞᱤ ᱥᱤᱵᱚ ᱫᱷᱚᱨᱚᱢ ᱢᱮᱱᱟᱜᱼᱟ, ᱫᱩᱱᱤᱭᱟᱹ ᱵᱷᱟᱨ ᱮᱸᱰᱮ ᱠᱚ ᱦᱟᱹᱴᱤᱧ ᱦᱟᱹᱯᱟᱹᱴᱤᱧ ᱠᱟᱛᱮᱫ ᱪᱮᱫ ᱦᱚᱸ ᱵᱟᱭ ᱦᱩᱭᱩᱜᱼᱟ᱾ ᱤᱧᱟᱹᱜ ᱫᱚ ᱱᱚᱣᱟ ᱢᱮᱱ ᱠᱟᱛᱷᱟ ᱠᱟᱱᱟ᱾ ᱪᱤᱠᱟ ᱵᱟᱲᱟᱭ ᱨᱮ ᱥᱮᱱᱚᱜ ᱫᱚᱨᱠᱟᱨ, ᱵᱟᱲᱟᱭ ᱠᱷᱟᱱ ᱫᱚ ᱟᱵᱚ ᱟᱥᱟᱱ ᱵᱷᱟᱥᱟ ᱛᱮ, ᱛᱚ ᱡᱩᱫᱤ ᱚᱞ ᱪᱤᱠᱤ ᱦᱮᱡ ᱮᱱᱟ, ᱥᱟᱱᱛᱟᱲᱤ ᱵᱷᱟᱥᱟ ᱛᱮ ᱦᱩᱭ ᱮᱱᱟ, ᱱᱚᱣᱟ ᱠᱚ ᱯᱷᱤᱡᱤᱠᱥ ᱠᱚ, ᱯᱚᱫᱟᱨᱛᱷ ᱵᱤᱜᱽᱜᱟᱱ ᱡᱟᱦᱟᱸ ᱢᱮᱱᱟᱜᱼᱟ, ᱯᱷᱤᱡᱤᱠᱥ ᱠᱚ, ᱠᱮᱢᱮᱥᱴᱨᱤ ᱠᱚ, ᱵᱟᱭᱳᱞᱚᱡᱤ ᱠᱚ, ᱱᱚᱣᱟ ᱡᱮᱱᱳᱥᱟᱭᱤᱰ ᱪᱮᱫ ᱞᱮᱠᱟ, ᱡᱮᱱᱮᱴᱤᱠᱥ ᱠᱚᱨᱮᱱᱟᱜ, ᱱᱚᱣᱟ ᱠᱚ ᱤᱫᱤ ᱠᱟᱛᱮ ᱟᱥᱟᱱ ᱵᱷᱟᱥᱟ ᱛᱮ ᱱᱚᱣᱟ ᱠᱚ ᱢᱟᱱᱮ ᱴᱨᱟᱱᱥᱞᱮᱴ ᱠᱟᱛᱮᱫ ᱦᱚᱲ ᱠᱚ ᱵᱩᱡᱷᱟᱹᱣ ᱫᱟᱲᱮᱭᱟᱜ ᱢᱟ, ᱡᱟᱦᱟᱸ ᱠᱚ ᱰᱨᱚᱯ ᱟᱣᱩᱴᱚᱜ ᱠᱟᱱᱟ, ᱚᱱᱟ ᱠᱚ ᱵᱟᱲᱟᱭ ᱫᱟᱲᱮᱭᱟᱜ ᱢᱟ᱾ ᱱᱤᱭᱟᱹ ᱱᱚᱣᱟ ᱢᱮᱱ ᱠᱟᱱᱟ, ᱱᱚᱣᱟ ᱠᱟᱛᱷᱟ ᱠᱟᱱᱟ᱾ ᱟᱨ ᱡᱩᱫᱤ ᱵᱟᱵᱚ ᱵᱟᱲᱟᱭ ᱥᱟᱱᱟ ᱵᱚᱱᱟ ᱟᱵᱚ ᱱᱚᱣᱟ ᱡᱤᱱᱤᱥ ᱠᱚ, ᱮᱱᱠᱷᱟᱱ ᱫᱚ ᱵᱷᱟᱹᱭ ᱯᱟᱹᱛᱭᱟᱹᱣ ᱨᱮᱫᱚ ᱪᱮᱫ, ᱱᱚᱣᱟ ᱫᱚ ᱮᱲᱮ ᱠᱟᱱᱟ ᱪᱮ ᱥᱟᱹᱨᱤ, ᱮᱲᱮ ᱨᱮᱜᱮᱢ ᱛᱟᱦᱮᱱᱟ᱾ ᱥᱟᱹᱨᱤᱭᱟᱜ ᱨᱤᱥᱟᱨᱪ ᱨᱮᱱᱟᱜ ᱫᱚᱨᱠᱟᱨ, ᱥᱟᱹᱨᱤᱭᱟᱜ᱾ ᱟᱨ ᱢᱟᱹᱱᱢᱤ ᱠᱟᱱᱟ ᱵᱚ, ᱡᱮᱛᱮ ᱵᱮᱲᱟ ᱚᱞᱚᱜ ᱠᱟᱱᱟ ᱵᱚ, ᱥᱟᱹᱨᱤᱭᱟᱜ ᱵᱟᱲᱟᱭ ᱞᱟᱹᱜᱤᱫ ᱵᱚ ᱚᱞᱚᱜ ᱠᱟᱱᱟ᱾ ᱥᱟᱹᱨᱤᱭᱟᱜ ᱪᱮᱫ ᱠᱟᱱᱟ? ᱛᱮᱦᱮᱧ ᱫᱚ ᱯᱷᱤᱡᱤᱠᱥ ᱮ ᱚᱞᱚᱜᱼᱟ, ᱠᱚᱥᱪᱮᱱ ᱢᱟᱭ ᱨᱟᱠᱟᱵ ᱜᱮᱭᱟ᱾ ᱠᱮᱢᱮᱥᱴᱨᱤ ᱚᱞᱚᱜᱼᱟ, ᱯᱷᱤᱡᱤᱠᱥ ᱨᱮᱢᱟ ᱵᱷᱮᱜᱟᱨ ᱛᱮ ᱯᱚᱫᱟᱨᱛᱷ ᱠᱟᱱᱟ᱾ ᱱᱚᱣᱟ ᱪᱮᱫ ᱞᱮᱠᱟ ᱵᱮᱱᱟᱣ ᱟᱠᱟᱱᱟ ᱱᱚᱣᱟ ᱫᱷᱟᱹᱨᱛᱤ, ᱱᱚᱣᱟ ᱢᱟᱱᱮ ᱯᱨᱤᱛᱷᱤᱵᱤ ᱟᱵᱚ, ᱱᱚᱣᱟ ᱪᱟᱸᱫ ᱪᱮᱫ ᱞᱮᱠᱟ ᱵᱮᱱᱟᱣ ᱮᱱᱟ, ᱥᱟᱱ ᱪᱮᱫ ᱞᱮᱠᱟ ᱵᱮᱱᱟᱣ ᱮᱱᱟ, ᱜᱮᱞᱟᱠᱥᱤ ᱪᱮᱫ ᱞᱮᱠᱟ ᱵᱮᱱᱟᱣ ᱮᱱᱟ, ᱱᱚᱣᱟ ᱢᱟ ᱢᱤᱫ ᱫᱤᱱᱮ ᱵᱟᱲᱟᱭ ᱜᱮᱭᱟ ᱪᱮ, ᱠᱩᱠᱞᱤ ᱢᱟᱭ ᱨᱟᱠᱟᱵ ᱜᱮᱭᱟ᱾ ᱟᱨ ᱱᱚᱣᱟ ᱠᱩᱠᱞᱤ ᱡᱩᱫᱤ ᱵᱟᱭ ᱨᱟᱠᱟᱵᱟ ᱩᱱᱤ ᱦᱚᱲ, ᱮᱱᱠᱷᱟᱱ ᱫᱚ ᱪᱮᱫ ᱞᱮᱠᱟ? ᱦᱳᱭ, ᱟᱫᱚ ᱱᱚᱣᱟ ᱠᱟᱛᱷᱟ ᱞᱤᱧ ᱢᱮᱱᱮᱫ᱾ ᱰᱤᱥᱴᱟᱨᱵ ᱮᱫᱟᱭ, ᱦᱳᱭ, ᱠᱟᱹᱴᱤᱡ ᱟᱵᱤᱱᱟᱜ ᱰᱤᱥᱴᱟᱨᱵ ᱮᱫᱟᱭ᱾ ᱱᱮᱴᱣᱟᱨᱠ ᱠᱟᱹᱴᱤᱡ ᱯᱨᱚᱵᱞᱮᱢᱚᱜ ᱠᱟᱱ ᱠᱷᱟᱹᱛᱤᱨ ᱛᱮ᱾ ᱦᱳᱭ, ᱢᱟ ᱫᱚᱦᱲᱟ ᱠᱩᱨᱩᱢᱩᱴᱩᱭ ᱵᱤᱱ᱾ ᱦᱳᱭ, ᱜᱚᱢᱠᱮ᱾ ᱟᱪᱪᱷᱟ, ᱤᱧᱟᱹᱜ ᱱᱮᱴᱣᱟᱨᱠ ᱯᱨᱚᱵᱞᱮᱢ ᱞᱮᱱᱟ ᱪᱮ? ᱦᱮᱸ, ᱦᱮᱸ, ᱯᱨᱚᱵᱞᱮᱢ ᱞᱮᱱᱟ ᱱᱟᱥᱮᱭᱟᱜ᱾ ᱦᱳᱭ, ᱢᱟ ᱫᱚᱦᱲᱟᱭ ᱵᱮᱱ ᱦᱟᱸᱜ, ᱫᱚᱦᱲᱟᱭ ᱵᱮᱱ᱾ ᱦᱳᱭ᱾ ᱱᱤᱛᱚᱜ ᱟᱸᱡᱚᱢᱚᱜ ᱠᱟᱱᱟ? ᱦᱮᱸ, ᱱᱤᱛᱚᱜ ᱴᱷᱟᱢ ᱴᱷᱟᱢ, ᱴᱷᱟᱢ ᱴᱷᱟᱢ ᱟᱸᱡᱚᱢᱚᱜ ᱠᱟᱱᱟ᱾ ᱦᱳᱭ, ᱤᱱᱟᱹ ᱠᱟᱛᱷᱟ ᱜᱮ, ᱟᱹᱞᱤᱧ ᱴᱷᱟᱹᱣᱠᱟᱹ ᱠᱟᱛᱷᱟ ᱞᱤᱧ ᱢᱮᱱᱮᱫᱼᱟ ᱱᱚᱣᱟ ᱜᱮ, ᱡᱮ ᱟᱵᱚ ᱵᱟᱰᱟᱭ ᱨᱮ ᱥᱮᱱᱚᱜ ᱫᱚᱨᱠᱟᱨ᱾ ᱱᱚᱣᱟ ᱡᱩᱫᱤ ᱵᱟᱵᱚ ᱵᱟᱰᱟᱭᱟ, ᱟᱫᱷᱟ ᱩᱫᱷᱟᱹᱨᱟ ᱜᱮᱭᱟᱱ, ᱤᱱᱠᱚᱢᱯᱞᱤᱴ ᱱᱚᱞᱮᱡᱽ, ᱟᱹᱰᱤ ᱰᱮᱧᱡᱟᱨ ᱜᱮᱭᱟ᱾ ᱤᱱᱠᱚᱢᱯᱞᱤᱴ ᱱᱚᱞᱮᱡᱽ ᱫᱚ ᱥᱟᱶᱛᱟ ᱞᱟᱹᱜᱤᱫ ᱟᱹᱰᱤ ᱰᱮᱧᱡᱟᱨ ᱜᱮᱭᱟ, ᱟᱹᱜᱩᱣᱟᱱ ᱞᱟᱹᱜᱤᱫ᱾ ᱚᱱᱟ ᱠᱷᱟᱹᱛᱤᱨ ᱛᱮ ᱟᱵᱚ ᱥᱟᱹᱨᱤᱭᱟᱜ ᱡᱤᱱᱤᱥ ᱵᱟᱰᱟᱭ ᱨᱮ ᱛᱚᱞᱟᱥ ᱨᱮᱵᱚ ᱥᱮᱱᱚᱜᱼᱟ᱾ ᱥᱟᱶᱛᱟ ᱨᱮ ᱵᱚᱱ ᱫᱩᱲᱩᱵ ᱟᱠᱚ, ᱚᱱᱟ ᱫᱚ ᱮᱠᱞᱟ ᱥᱟᱶᱛᱟ ᱥᱚᱢᱟᱡᱽ ᱫᱚ ᱮᱠᱞᱟ ᱦᱟᱜ ᱵᱟᱝ ᱠᱟᱱᱟ᱾ ᱛᱮᱦᱮᱧ ᱡᱟᱦᱟᱸ ᱵᱮᱱᱟᱣ ᱟᱠᱟᱱ ᱨᱮᱦᱚᱸ, ᱥᱟᱱᱛᱟᱲ ᱦᱩᱭᱮᱱ, ᱡᱟᱦᱟᱸ ᱜᱮ ᱟᱵᱚ ᱢᱟᱱᱣᱟ ᱥᱚᱢᱟᱡᱽ, ᱡᱩᱫᱤ ᱵᱚ ᱢᱮᱱᱟ ᱢᱟᱱᱣᱟ ᱥᱚᱢᱟᱡᱽ, ᱡᱚᱛᱚ ᱠᱷᱚᱱ ᱫᱚ ᱤᱱᱥᱟᱱᱤᱭᱚᱛ ᱠᱷᱚᱱ ᱢᱟᱨᱟᱝ ᱫᱷᱚᱨᱚᱢ ᱫᱚ ᱵᱟᱹᱱᱩᱜᱼᱟ ᱫᱩᱱᱤᱭᱟᱹ ᱨᱮ᱾ ᱱᱚᱣᱟ ᱢᱮᱱ ᱞᱮᱠᱷᱟᱱ ᱫᱚ, ᱡᱮ ᱟᱵᱚ ᱡᱩᱫᱤ ᱚᱱᱠᱟ ᱵᱚ ᱩᱭᱦᱟᱹᱨᱮᱜᱼᱟ, ᱛᱮᱦᱮᱧ ᱡᱟᱦᱟᱸ ᱡᱟᱦᱟᱸ ᱫᱷᱚᱨᱚᱢ ᱧᱩᱛᱩᱢ ᱛᱮ ᱦᱚᱲ, ᱵᱚᱸᱜᱟ ᱵᱩᱨᱩ ᱧᱩᱛᱩᱢ ᱛᱮ ᱦᱚᱲ ᱠᱚ ᱵᱚᱨᱵᱟᱫ ᱪᱟᱵᱟ ᱟᱠᱟᱱᱟ᱾ ᱮᱠᱡᱟᱢᱯᱚᱞ ᱢᱮᱱᱟᱜᱼᱟ ᱟᱯᱷᱜᱟᱱᱤᱥᱛᱟᱱ, ᱯᱟᱠᱤᱥᱛᱟᱱ, ᱵᱟᱝᱞᱟᱫᱮᱥ, ᱥᱤᱨᱤᱭᱟ, ᱤᱨᱟᱠ, ᱱᱚᱣᱟ ᱠᱚ ᱫᱷᱟᱨᱢᱤᱠ ᱠᱚᱴᱷᱳᱨᱵᱟᱫ ᱛᱮᱠᱚ ᱠᱷᱟᱨᱟᱯ ᱪᱟᱵᱟ ᱟᱠᱟᱱᱟ ᱫᱤᱱ ᱜᱮ᱾ ᱟᱨ ᱥᱟᱱᱛᱤ ᱫᱚ ᱯᱮᱭᱟ ᱡᱤᱱᱤᱥ ᱛᱮ ᱦᱤᱡᱩᱜᱼᱟ᱾ ᱯᱮᱭᱟ ᱡᱤᱱᱤᱥ ᱠᱷᱚᱱ ᱢᱟᱱᱮ ᱢᱤᱱᱤᱢᱟᱢ ᱦᱟᱸᱜ ᱠᱟᱛᱷᱟᱧ ᱢᱮᱱᱮᱫᱼᱟ᱾ ᱯᱮᱭᱟ ᱡᱤᱱᱤᱥ ᱥᱟᱱᱛᱤ ᱪᱮᱫ ᱞᱮᱠᱟ? ᱢᱟᱲᱟᱝ ᱦᱮᱞᱛᱷ, ᱟᱵᱚᱣᱟᱜ ᱥᱣᱟᱥᱛᱷ ᱫᱚᱨᱠᱟᱨ, ᱦᱮᱞᱛᱷ ᱞᱟᱹᱜᱤᱫ ᱫᱚᱨᱠᱟᱨ᱾ ᱥᱮᱠᱮᱱᱰ ᱡᱤᱱᱤᱥ ᱦᱩᱭᱩᱜ ᱠᱟᱱᱟ ᱟᱵᱚ ᱥᱚᱢᱟᱡᱽ, ᱟᱵᱚ ᱥᱚᱢᱟᱡᱽ ᱨᱮ ᱵᱷᱟᱭᱞᱮᱱᱥ ᱵᱟᱝ ᱫᱚᱨᱠᱟᱨ, ᱦᱤᱝᱥᱟ ᱵᱟᱝ ᱫᱚᱨᱠᱟᱨ, ᱦᱤᱥᱟᱹ ᱥᱩᱭᱟᱹ, ᱰᱟᱹᱱ ᱰᱟᱹᱯᱟᱹᱱ, ᱫᱚᱥ ᱦᱟᱹᱱᱤ, ᱚᱲᱟᱜ ᱨᱮᱜᱮ ᱵᱚᱭᱦᱟ ᱵᱚᱭᱦᱟ ᱨᱮ ᱵᱟᱹᱭᱨᱤ, ᱦᱟᱱᱟ ᱱᱚᱣᱟ, ᱚᱱᱟ ᱠᱚ ᱵᱟᱝ ᱛᱟᱦᱮᱱ ᱫᱚᱨᱠᱟᱨ᱾ ᱥᱟᱱᱛᱤ ᱢᱤᱫᱴᱟᱝ ᱥᱚᱢᱟᱡᱽ ᱡᱩᱫᱤ ᱴᱷᱤᱠ ᱵᱟᱭ ᱛᱟᱦᱮᱱᱟ, ᱯᱚᱨᱤᱵᱮᱥ, ᱮᱱᱠᱷᱟᱱ ᱫᱚ ᱚᱸᱰᱮ ᱫᱚ ᱫᱤᱱ ᱜᱮ ᱚᱥᱟᱱᱛᱤ ᱛᱟᱦᱮᱱᱟ᱾ ᱛᱮᱥᱟᱨ ᱡᱤᱱᱤᱥ ᱦᱩᱭᱩᱜ ᱠᱟᱱᱟ ᱟᱵᱚ ᱜᱚᱵᱷᱢᱮᱱᱴ, ᱢᱟᱱᱮ ᱜᱚᱵᱷᱢᱮᱱᱴᱟᱜ ᱴᱷᱤᱠ ᱡᱤᱱᱤᱥ ᱛᱟᱦᱮᱱ ᱫᱚᱨᱠᱟᱨ᱾ ᱡᱟᱦᱟᱸ ᱨᱩᱞ ᱨᱮᱜᱩᱞᱮᱥᱚᱱ, ᱱᱚᱣᱟ ᱡᱟᱦᱟᱸ ᱦᱩᱭᱩᱜ ᱠᱟᱱᱟ ᱞᱚ ᱮᱱᱰ ᱚᱨᱰᱟᱨ ᱦᱩᱭᱮᱱ, ᱤᱭᱟᱹ ᱦᱩᱭᱮᱱ, ᱱᱚᱜᱼᱚ ᱱᱚᱣᱟ ᱛᱮ ᱦᱩᱭᱩᱜ ᱠᱟᱱᱟ ᱦᱚᱲᱟᱜ ᱦᱟᱯᱤ ᱤᱱᱰᱮᱠᱥ ᱦᱤᱡᱩᱜᱼᱟ᱾ ᱫᱩᱱᱤᱭᱟᱹ ᱨᱮ ᱦᱟᱯᱤ ᱤᱱᱰᱮᱠᱥ ᱧᱮᱞ ᱞᱮᱠᱷᱟᱱ ᱫᱚ ᱯᱷᱤᱱᱞᱮᱱᱰ ᱧᱮᱞ ᱵᱤᱱ, ᱱᱮᱫᱟᱨᱞᱮᱱᱰ ᱧᱮᱞ ᱵᱤᱱ, ᱚᱱᱟ ᱠᱚ ᱧᱮᱞ ᱵᱤᱱ, ᱩᱱᱠᱩ ᱡᱟᱦᱟᱸ ᱪᱤᱠᱟ ᱦᱮᱯᱤ ᱤᱱᱰᱮᱠᱥ ᱨᱮᱠᱚ, ᱢᱟᱱᱮ ᱠᱚᱱᱴᱨᱤ ᱠᱚ ᱥᱮᱴᱮᱨ ᱟᱠᱟᱱᱟ, ᱢᱟᱱᱮ ᱩᱱᱟᱹᱜ ᱤᱭᱟᱹ ᱠᱚᱨᱮ, ᱢᱟᱱᱮ ᱟᱵᱚᱣᱟᱜ ᱤᱱᱰᱤᱭᱟ ᱧᱮᱞ ᱞᱮᱠᱷᱟᱱ ᱫᱚ 122 ᱠᱷᱚᱱ ᱞᱟᱛᱟᱨ ᱢᱮᱱᱟᱜᱼᱟ᱾ 145 ᱥᱮ 145 ᱠᱟᱱᱴᱨᱤ ᱵᱷᱤᱛᱨᱤ ᱠᱷᱚᱱ ᱡᱩᱫᱤ 122 ᱟᱥᱯᱟᱥ ᱢᱮᱱᱟᱜᱼᱟ᱾ ᱟᱨᱚ ᱜᱩᱜᱚᱞ ᱨᱮ ᱪᱮᱠ ᱞᱮᱠᱷᱟᱱ ᱟᱨᱚ ᱵᱮᱥᱛᱮ ᱱᱚᱣᱟ ᱨᱮᱱᱟᱜ ᱤᱭᱟᱹ ᱢᱮᱱᱟᱜᱼᱟ᱾ ᱢᱟᱱᱮ ᱩᱱᱟᱹᱜ ᱞᱟᱛᱟᱨ ᱨᱮ ᱢᱮᱱᱟᱜᱼᱟ ᱦᱮᱯᱤᱱᱮᱥ᱾ ᱪᱮᱫᱟᱜ ᱪᱮ ᱟᱵᱚ ᱚᱥᱟᱱᱛᱤ ᱨᱮ ᱢᱮᱱᱟᱜ, ᱫᱤᱱ ᱜᱮ ᱦᱟᱱᱟ ᱱᱚᱣᱟ ᱴᱷᱤᱠ ᱜᱮ ᱵᱟᱭ ᱦᱩᱭᱩᱜ ᱠᱟᱱᱟ᱾ ᱟᱫᱚ ᱱᱚᱣᱟ ᱠᱚ ᱤᱫᱤ ᱠᱟᱛᱮᱫ ᱟᱵᱚ ᱡᱩᱫᱤ ᱵᱤᱪᱟᱹᱨ ᱨᱮ ᱟᱹᱜᱩ ᱦᱩᱭ ᱟᱵᱚᱱᱟ, ᱴᱷᱤᱠ ᱡᱤᱱᱤᱥ ᱵᱟᱲᱟᱭ ᱦᱩᱭ ᱟᱵᱚᱱᱟ, ᱥᱚᱛᱭᱚ ᱡᱤᱱᱤᱥ ᱵᱟᱲᱟᱭ ᱦᱚᱲ ᱵᱟᱹᱭ ᱯᱟᱲᱦᱟᱣ ᱞᱮᱠᱟ ᱠᱟᱛᱮᱫ ᱴᱷᱤᱠ ᱢᱤᱫᱴᱟᱝ ᱨᱮᱥᱯᱮᱠᱴᱮᱰ ᱤᱱᱥᱟᱱ ᱵᱮᱱᱟᱜ ᱢᱟ, ᱤᱱᱥᱟᱱᱤᱭᱟᱛ ᱞᱮᱠᱟ ᱵᱮᱱᱟᱜ ᱢᱟ᱾ ᱪᱤᱠᱟᱛᱮ ᱟᱹᱰᱤ ᱜᱟᱱ ᱡᱤᱵᱽ ᱡᱤᱭᱟᱹᱞᱤ ᱢᱮᱱᱟᱜ ᱵᱚᱱᱟ, ᱚᱱᱟ ᱠᱷᱚᱱ ᱛᱟᱵᱚ ᱵᱨᱮᱱ ᱫᱚ ᱡᱚᱛᱚ ᱠᱷᱚᱱ ᱛᱟᱵᱚᱱ ᱰᱮᱵᱷᱞᱚᱯ ᱟᱠᱟᱱᱟ, ᱮᱵᱷᱚᱞᱩᱥᱚᱱ ᱠᱟᱛᱮ ᱰᱮᱵᱷᱞᱚᱯ ᱟᱠᱟᱱᱟ᱾ ᱟᱨ ᱟᱵᱚ ᱡᱩᱫᱤ ᱵᱟᱵᱚ ᱵᱤᱪᱟᱹᱨᱟ ᱱᱚᱣᱟ ᱠᱚ, ᱛᱮᱦᱮᱧ ᱫᱩᱲᱩᱵ ᱠᱟᱛᱮ ᱱᱚᱣᱟ ᱠᱚ ᱵᱤᱪᱟᱹᱨᱟ ᱟᱠᱷᱲᱟ ᱨᱮ, ᱪᱮᱫ ᱞᱮᱠᱟ ᱵᱟᱵᱚ ᱥᱩᱫᱷᱟᱹᱨᱟ, ᱟᱜᱟᱢ ᱯᱤᱲᱦᱤ ᱪᱮᱫ ᱞᱮᱠᱟ ᱵᱚ ᱮᱢᱟ ᱠᱚᱣᱟ, ᱱᱚᱣᱟ ᱡᱤᱱᱤᱥ ᱵᱟᱵᱚ ᱥᱩᱫᱷᱟᱹᱨᱟ, ᱚᱠᱟ ᱫᱚ ᱠᱷᱟᱨᱟᱯ ᱢᱮᱱᱟᱜᱼᱟ ᱚᱱᱟ ᱫᱚᱵᱚ ᱚᱰᱚᱠᱟ, ᱵᱮᱥᱟᱜ ᱫᱚᱵᱚ ᱟᱹᱜᱩᱭᱟ, ᱱᱚᱝᱠᱟᱱᱟᱜ ᱥᱩᱫᱷᱟᱹᱨ ᱞᱟᱹᱠᱛᱤ ᱠᱟᱱᱟ᱾ ᱟᱨ ᱱᱚᱣᱟ ᱞᱟᱹᱜᱤᱫ ᱛᱮ ᱡᱮ ᱠᱷᱩᱱ ᱠᱷᱟᱨᱟᱯᱤ ᱠᱟᱛᱮᱱ ᱫᱚ ᱵᱟᱝᱟ, ᱥᱟᱱᱛᱤ ᱛᱮ ᱤᱧ ᱫᱩᱧ ᱢᱮᱱᱟ, ᱥᱟᱱᱛᱤ ᱛᱮ᱾ ᱟᱹᱰᱤ ᱜᱟᱱ ᱡᱤᱱᱤᱥ ᱨᱤᱯᱷᱚᱨᱢ ᱟᱠᱟᱱᱟ, ᱤᱭᱩᱨᱳᱯᱤᱭᱟᱱ ᱠᱚᱱᱴᱨᱤ ᱟᱹᱰᱤ ᱜᱟᱱ ᱨᱤᱯᱷᱚᱨᱢ ᱟᱠᱟᱱᱟ, ᱠᱤ ᱠᱷᱩᱱ ᱠᱷᱟᱨᱟᱯᱤ ᱠᱟᱛᱮᱱ ᱮᱢᱟᱱ ᱠᱟᱛᱮ ᱨᱤᱯᱷᱚᱨᱢ ᱟᱠᱟᱱᱟ, ᱚᱱᱠᱟ ᱫᱚ ᱵᱟᱝᱟ, ᱥᱟᱱᱛᱤ ᱛᱮ ᱟᱹᱰᱤ ᱜᱟᱱ ᱡᱤᱱᱤᱥ ᱦᱩᱭ ᱫᱟᱲᱮᱭᱟᱜᱼᱟ᱾ ᱡᱟᱦᱟᱸ ᱞᱮᱠᱟ ᱵᱩᱫᱽᱫᱷᱚ ᱨᱮᱱᱟᱜ ᱵᱤᱪᱟᱨ ᱵᱮᱱ ᱧᱮᱞ ᱠᱷᱟᱱ, ᱩᱱᱤᱭᱟᱜ ᱥᱟᱱᱛᱤ ᱛᱮ ᱫᱩᱱᱤᱭᱟᱹ ᱟᱡ ᱴᱷᱮᱱ ᱢᱟᱱᱮ ᱵᱟᱫᱞᱟᱣ ᱟᱠᱟᱫ ᱵᱤᱪᱟᱨ ᱛᱮ᱾ ᱟᱨ ᱱᱚᱝᱠᱟᱱ ᱵᱤᱪᱟᱨ ᱦᱚᱲ ᱠᱚᱫᱚ ᱥᱚᱢᱟᱡᱽ ᱨᱮ ᱨᱮᱥᱯᱮᱠᱴ ᱦᱚᱸ, ᱢᱟᱱᱮ ᱪᱮᱫ, ᱟᱸᱡᱚᱢ ᱫᱚᱨᱠᱟᱨ ᱠᱟᱱᱟ᱾ ᱠᱮᱵᱚᱞ ᱮᱲᱮ ᱦᱚᱲᱟᱜ ᱠᱟᱛᱷᱟ ᱡᱩᱫᱤ ᱵᱚ ᱟᱸᱡᱚᱢᱟ ᱫᱤᱱ ᱜᱮ, ᱮᱲᱮᱜ ᱟᱵᱚ, ᱯᱚᱞᱤᱴᱤᱠᱥ ᱨᱮᱦᱚᱸ ᱵᱚ ᱮᱲᱮᱜᱼᱟ, ᱱᱟᱛᱮ ᱵᱚ ᱮᱲᱮᱜᱼᱟ ᱵᱷᱟᱹᱭ᱾ ᱵᱮᱥ ᱡᱟᱦᱟᱸ ᱠᱟᱛᱷᱟ ᱨᱚᱲᱮ ᱚᱱᱟ ᱫᱚ ᱟᱠᱥᱮᱯᱴᱮᱰ ᱫᱚᱨᱠᱟᱨ ᱠᱟᱱᱟ᱾ ᱟᱨ ᱫᱩᱥᱨᱟ ᱡᱤᱱᱤᱥ ᱢᱩᱪᱟᱹᱫ ᱨᱮ ᱱᱤᱱᱟᱹᱜ ᱞᱤᱧ ᱢᱮᱱᱟ, ᱱᱤᱡᱮᱨᱟᱜ ᱢᱚᱱᱮ ᱥᱟᱞᱟᱜ ᱱᱤᱡᱮ ᱜᱮ ᱞᱟᱹᱲᱦᱟᱹᱭ ᱦᱩᱭᱩᱜᱼᱟ᱾ ᱡᱩᱫᱤ ᱢᱚᱱᱮ ᱨᱮ ᱠᱷᱟᱨᱟᱯ ᱢᱮᱱᱟᱜᱼᱟ ᱡᱤᱱᱤᱥ, ᱚᱱᱟ ᱫᱚ ᱚᱪᱚᱜ ᱠᱟᱛᱮᱱ ᱵᱮᱥᱟᱜ ᱟᱹᱜᱩ ᱦᱩᱭᱩᱜᱼᱟ᱾ ᱟᱵᱚ ᱢᱚᱱᱮ ᱨᱮ ᱡᱟᱦᱟᱸ ᱠᱷᱟᱨᱟᱯ ᱠᱚ ᱥᱟᱢᱵᱟᱣ ᱟᱠᱟᱫ ᱵᱚᱱᱟ ᱜᱤᱫᱽᱨᱟᱹ ᱠᱷᱚᱱ ᱰᱟᱹᱱ ᱢᱮᱱᱛᱮ, ᱛᱤᱥ ᱦᱩᱭ ᱟᱠᱟᱱᱟ, ᱚᱠᱚᱭ ᱧᱮᱞ ᱟᱠᱟᱫᱼᱟ, ᱪᱮᱫ ᱞᱮᱠᱟ ᱯᱨᱚᱢᱟᱬ ᱢᱮᱱᱟᱜᱼᱟ, ᱪᱮᱫ ᱦᱩᱭ ᱞᱮᱱᱟ, ᱱᱚᱣᱟ ᱨᱮᱱᱟᱜ ᱛᱤᱱᱟᱹᱜ ᱥᱟᱹᱨᱤᱭᱟ ᱪᱮ ᱠᱷᱟᱹᱞᱤᱭᱟ, ᱡᱩᱫᱤ ᱰᱟᱹᱱ ᱮ ᱡᱚᱢ ᱠᱮᱫᱟ, ᱯᱳᱥᱴᱢᱚᱨᱴᱚᱢ ᱨᱮ ᱚᱰᱚᱠᱚᱜᱼᱟ ᱪᱮ ᱵᱟᱝ ᱨᱤᱯᱳᱨᱴ ᱨᱮ? ᱪᱮ ᱱᱚᱣᱟ, ᱚᱱᱟ ᱯᱩᱨᱟᱹ ᱛᱩᱱᱠᱷᱤ ᱠᱚᱞᱟᱥ ᱫᱚᱨᱠᱟᱨ, ᱠᱩᱠᱞᱤ ᱫᱚᱨᱠᱟᱨ᱾ ᱡᱟᱦᱟᱸᱭ ᱜᱮ ᱱᱚᱣᱟ ᱡᱤᱱᱤᱥ ᱤᱭᱟᱹ ᱠᱷᱟᱱ, ᱟᱨ ᱠᱷᱟᱹᱞᱤ ᱯᱟᱹᱛᱭᱟᱹᱣ ᱮᱱ ᱠᱷᱟᱱ ᱫᱚ ᱚᱱᱟ ᱪᱟᱵᱟᱭᱮᱱᱟ, ᱚᱱᱟ ᱯᱷᱩᱞ ᱥᱴᱚᱯ ᱮᱱᱟ᱾ ᱯᱟᱹᱛᱭᱟᱹᱣ ᱮᱱᱟ ᱢᱟᱱᱮ ᱚᱸᱰᱮ ᱯᱷᱩᱞ ᱥᱴᱚᱯ, ᱟᱫᱚ ᱦᱟᱱᱛᱮ ᱫᱚ ᱟᱨ ᱪᱮᱫ ᱦᱚᱸ ᱵᱟᱹᱱᱩᱜᱼᱟ, ᱚᱸᱰᱮ ᱜᱮ ᱡᱤᱵᱚᱱ ᱪᱟᱵᱟᱜᱼᱟ, ᱪᱟᱞᱟᱜᱼᱟ, ᱱᱚᱝᱠᱟ ᱜᱮ ᱛᱟᱦᱮᱸ ᱠᱚᱜᱼᱟ᱾ ᱚᱱᱟ ᱪᱤᱠᱟᱹᱧ ᱢᱮᱱᱟ, ᱵᱟᱲᱟᱭ ᱨᱮ ᱦᱤᱡᱩᱜ ᱫᱚᱨᱠᱟᱨ, ᱨᱤᱭᱮᱞᱤᱴᱤ ᱪᱮᱫ ᱠᱟᱱᱟ, ᱱᱤᱱᱟᱹᱜ ᱞᱤᱧ ᱢᱮᱱᱟ, ᱚᱱᱟ ᱠᱟᱛᱷᱟ ᱜᱮ᱾ ᱟᱫᱚ ᱱᱚᱣᱟ ᱟᱭᱢᱟ ᱥᱟᱨᱦᱟᱣ ᱜᱚᱝᱠᱮ᱾ ᱦᱮᱸ᱾ ᱟᱹᱰᱤ ᱟᱹᱰᱤ ᱥᱟᱨᱦᱟᱣ ᱜᱚᱝᱠᱮ, ᱟᱹᱰᱤ ᱟᱹᱰᱤ ᱥᱟᱨᱦᱟᱣ᱾ ᱦᱮᱸ ᱜᱚᱝᱠᱮ, ᱟᱵᱮᱱ ᱡᱟᱦᱟᱱᱟᱜ ᱵᱮᱱ ᱞᱟᱹᱭ ᱠᱷᱟᱱ, ᱛᱟᱨᱯᱚᱨᱮ ᱞᱤᱧ ᱞᱟᱹᱭᱫᱟ᱾ ᱠᱷᱟᱴᱚ ᱢᱟᱪᱷᱟᱛᱮ᱾ ᱟᱨ ᱢᱤᱫ ᱠᱟᱛᱷᱟ, ᱟᱨ ᱢᱤᱫ ᱠᱟᱛᱷᱟ, ᱱᱟᱥᱮᱱᱟᱜ ᱞᱤᱧ, ᱟᱨ ᱢᱤᱫ ᱠᱟᱛᱷᱟ, ᱥᱟᱱᱛᱟᱲ ᱥᱟᱶᱛᱟ, ᱡᱟᱦᱟᱸ ᱵᱤᱱ ᱠᱩᱞᱤ ᱞᱮᱫ ᱞᱤᱧᱟ, ᱡᱮ ᱟᱹᱞᱤᱧ ᱱᱟᱦᱟᱜ ᱡᱟᱦᱟᱸ ᱵᱤᱱ ᱢᱮᱱᱮᱫᱼᱟ, ᱱᱚᱣᱟ ᱠᱚ ᱯᱷᱟᱞᱛᱩ ᱡᱤᱱᱤᱥ ᱪᱮ ᱤᱭᱟᱹ, ᱛᱚ ᱟᱹᱞᱤᱧ ᱫᱚ ᱱᱟᱦᱟᱜ ᱠᱞᱤᱭᱚᱨ ᱥᱴᱮᱱᱰ ᱠᱟᱱ ᱜᱮᱭᱟ ᱡᱮ ᱦᱚᱲ ᱥᱟᱞᱟᱜ ᱫᱚ ᱢᱤᱫ ᱨᱟᱦᱟ ᱞᱟᱛᱟᱨ ᱫᱷᱟᱯ ᱨᱮᱱ ᱦᱚᱲ ᱥᱟᱞᱟᱜ ᱜᱮ ᱱᱟᱦᱟᱜ ᱞᱤᱧ ᱛᱤᱸᱜᱩᱱ ᱟᱠᱟᱱᱟ᱾ ᱪᱮ ᱚᱱᱠᱟ ᱵᱟᱹᱜᱤ ᱜᱚᱫ ᱟᱠᱟᱫ ᱠᱚᱣᱟᱞᱤᱧ ᱡᱮ ᱦᱚᱲ ᱚᱱᱠᱟ ᱢᱟᱱᱮ ᱫᱚ ᱵᱟᱝ ᱜᱮ᱾ ᱩᱱᱠᱩ ᱦᱚᱸ ᱥᱟᱶᱛᱮ ᱥᱤᱛᱩᱜ ᱛᱟᱨᱟ ᱦᱩᱭᱩᱜᱼᱟ, ᱩᱱᱠᱩ ᱦᱚᱸ ᱥᱟᱶᱛᱮ ᱟᱵᱚᱣᱟᱜ ᱰᱤᱥᱤᱥᱚᱱ ᱢᱮᱠᱤᱝ ᱨᱮ᱾ ᱟᱹᱞᱤᱧ ᱫᱚ ᱚᱱᱠᱟ ᱵᱟᱝᱟ ᱡᱮ ᱟᱹᱞᱤᱧ ᱥᱟᱶᱛᱟ ᱨᱮᱱ ᱦᱚᱲ ᱵᱟᱹᱜᱤ ᱠᱟᱛᱮᱫ ᱟᱹᱞᱤᱧ ᱤᱭᱟᱹᱭᱮᱱᱟᱞᱤᱧ, ᱱᱮᱥᱱᱟᱞ ᱪᱮ ᱤᱭᱟᱹᱭᱮᱱᱟ, ᱚᱱᱠᱟ ᱢᱟᱱᱮ ᱫᱚ ᱩᱴᱷᱟᱹᱣ ᱫᱚ ᱵᱟᱝᱟ᱾ ᱩᱱᱠᱩ ᱦᱚᱲ ᱥᱟᱶ ᱛᱟᱞᱟ ᱨᱮᱜᱮ ᱢᱮᱱᱟᱜ ᱞᱤᱧ ᱜᱮᱭᱟ᱾ ᱮᱠᱟᱞ᱾ ᱮᱠᱟᱞ, ᱮᱠᱟᱞ᱾ ᱟᱯᱱᱟᱨ ᱦᱚᱸ ᱜᱚᱝᱠᱮ, ᱟᱯᱱᱟᱨ ᱦᱚᱸ ᱡᱟᱦᱟᱸ ᱴᱷᱮᱡ ᱵᱚ ᱚᱲᱟᱜ ᱫᱩᱣᱟᱹᱨ ᱟᱠᱟᱫ, ᱟᱵᱚ ᱥᱟᱶᱛᱟ ᱛᱟᱞᱟᱨᱮ ᱢᱮᱱᱟᱜ ᱵᱚᱱᱟ᱾ ᱟᱨ ᱡᱟᱦᱟᱸ ᱟᱛᱳ ᱨᱮ ᱢᱮᱱᱟᱜᱼᱟ, ᱱᱚᱰᱮ 32 ᱯᱷᱮᱢᱮᱞᱤ ᱢᱮᱱᱟᱜ ᱟᱠᱟᱫ ᱠᱚᱣᱟ, 32 ᱯᱷᱮᱢᱮᱞᱤ ᱛᱟᱞᱟᱨᱮ 32ᱴᱤ ᱯᱷᱮᱢᱮᱞᱤ ᱢᱮᱱᱟᱜ ᱟᱠᱟᱫ ᱠᱚᱣᱟ ᱡᱟᱦᱟᱸ ᱟᱛᱳ ᱨᱤᱧ ᱛᱟᱦᱮᱱᱟ᱾ ᱵᱤᱨ ᱜᱟᱡᱟᱲ ᱨᱮ ᱵᱟᱹᱱᱩᱧᱟ, ᱥᱟᱦᱟᱨ ᱵᱟᱡᱟᱨ ᱨᱮ ᱵᱟᱹᱱᱩᱧᱟ᱾ ᱦᱮᱸ, ᱞᱟᱹᱭ ᱵᱮᱱ ᱜᱚᱝᱠᱮ᱾ ᱦᱳᱭ, ᱦᱳᱭ, ᱚᱱᱮ ᱚᱱᱟᱜᱮ᱾ ᱡᱮ ᱤᱧ ᱦᱚᱸ ᱥᱟᱶᱛᱟ ᱠᱷᱚᱱ ᱵᱟᱨᱦᱮ ᱨᱮ ᱢᱤᱱᱟᱹᱧᱟ, ᱱᱚᱝᱠᱟᱱ ᱠᱟᱛᱷᱟ ᱵᱟᱝ ᱠᱟᱱᱟ᱾ ᱤᱧ ᱦᱚᱸ 32, ᱞᱟᱹᱭ ᱫᱚ 32ᱴᱤ ᱯᱷᱮᱢᱮᱞᱤ ᱛᱟᱞᱟᱨᱮ ᱢᱤᱱᱟᱹᱧᱟ, ᱩᱱᱠᱩ ᱦᱚᱲ ᱥᱟᱶ ᱨᱮ ᱢᱤᱱᱟᱹᱧᱟ᱾ ᱟᱨ ᱡᱟᱦᱟᱸ ᱨᱤᱧ ᱠᱟᱹᱢᱤ ᱠᱟᱱᱟ, ᱡᱟᱦᱟᱸ ᱯᱷᱤᱞᱰ ᱨᱤᱧ ᱠᱟᱹᱢᱤ ᱠᱟᱱᱟ, ᱛᱚ ᱚᱱᱟ ᱦᱚᱸ ᱡᱟᱦᱟᱸ ᱵᱟᱝ ᱡᱟᱦᱟᱸ ᱯᱷᱮᱢᱮᱞᱤ ᱟᱵᱚ ᱛᱟᱞᱟᱨᱤᱧ ᱠᱟᱹᱢᱤ ᱠᱟᱱᱟ᱾ ᱱᱤᱝᱠᱟᱹ ᱫᱚ ᱵᱟᱝ ᱠᱟᱱᱟ ᱡᱮ ᱮᱠᱟᱞ ᱥᱟᱶᱛᱟ ᱵᱟᱹᱜᱤ ᱠᱟᱛᱮᱱ ᱥᱮ ᱟᱵᱚᱨᱮᱱ ᱦᱚᱲ ᱵᱟᱹᱜᱤ ᱠᱟᱛᱮ᱾ ᱚᱱᱟᱜᱮ ᱟᱱᱟᱝ ᱵᱟᱨ ᱵᱟᱨ ᱞᱟᱹᱭ ᱞᱤᱧ ᱠᱷᱚᱡ ᱮᱱᱟ ᱡᱮ ᱡᱟᱦᱟᱸ ᱛᱤᱱ ᱨᱮᱜᱮ ᱱᱚᱝᱠᱟᱱᱟᱜ ᱵᱚ ᱠᱟᱹᱢᱤᱭᱟ, ᱩᱱ ᱨᱮᱜᱮ ᱟᱵᱚ ᱱᱚᱣᱟ ᱞᱚᱡᱤᱠ ᱵᱚ ᱟᱹᱜᱩᱭᱟ ᱡᱮ ᱮᱴᱟᱜ ᱦᱚᱲᱟᱜ ᱛᱚ ᱟᱹᱰᱤ ᱜᱟᱱ ᱦᱟᱱᱠᱟ ᱜᱮᱭᱟ, ᱱᱚᱝᱠᱟ ᱜᱮ᱾ ᱜᱚᱝᱠᱮ, ᱚᱸᱰᱮ ᱛᱚ ᱟᱯᱮ ᱵᱟᱯᱮ ᱨᱚᱲ ᱮᱫᱟ, ᱚᱸᱰᱮ ᱫᱚ ᱵᱟᱯᱮ ᱪᱟᱞᱟᱜ ᱠᱟᱱᱟ, ᱚᱸᱰᱮ ᱫᱚ ᱵᱟᱯᱮ ᱯᱨᱚᱛᱤᱵᱟᱫ ᱮᱫᱟ᱾ ᱟᱨᱮ ᱵᱷᱟᱹᱭ, ᱤᱧᱟᱹᱜ ᱞᱟᱦᱟ ᱤᱧᱟᱹᱜ ᱡᱟᱭᱜᱟᱧ ᱧᱮᱞᱟ, ᱤᱧ ᱨᱮᱱ ᱦᱚᱲᱤᱧ ᱧᱮᱞ ᱠᱚᱣᱟ᱾ ᱤᱧ ᱡᱟᱦᱟᱸ ᱟᱲᱟᱝ ᱛᱤᱧ ᱨᱚᱲ ᱮᱫᱟ, ᱚᱱᱟ ᱟᱲᱟᱝ ᱨᱮᱱ ᱦᱚᱲ ᱟᱹᱰᱤ ᱟᱥᱟᱱ ᱛᱮ ᱤᱧ ᱥᱟᱶᱛᱮ ᱠᱚᱢᱤᱭᱩᱱᱤᱠᱮᱥᱚᱱ ᱫᱟᱲᱮᱭᱟᱜ ᱠᱟᱱᱟ ᱠᱚ, ᱟᱹᱰᱤ ᱟᱞᱜᱟ ᱛᱮ ᱩᱱᱠᱩᱣᱟᱜ ᱠᱟᱛᱷᱟ ᱤᱧ ᱴᱷᱮᱱ ᱠᱚ ᱥᱚᱫᱚᱨ ᱫᱟᱲᱮᱭᱟᱜ ᱠᱟᱱᱟ᱾ ᱟᱨ ᱡᱟᱦᱟᱸ ᱛᱤᱱ ᱨᱮᱜᱮ ᱠᱚ ᱥᱚᱫᱚᱨᱮᱜᱼᱟ, ᱩᱱ ᱨᱮᱧ ᱜᱚᱲᱚᱜ ᱠᱟᱱᱟ᱾ ᱡᱟᱦᱟᱸ ᱞᱮᱠᱟᱱ ᱜᱮ ᱮᱴᱠᱮᱴᱚᱬᱮ, ᱜᱚᱲᱚᱜ ᱠᱟᱹᱱᱟᱹᱧ᱾ ᱮᱵᱟᱨ ᱠᱟᱛᱷᱟ ᱫᱚ ᱱᱚᱣᱟ ᱦᱩᱭᱩᱜ ᱠᱟᱱᱟ ᱡᱮ ᱩᱱᱠᱩ ᱦᱚᱲ ᱡᱩᱫᱤ ᱤᱧ ᱥᱟᱶᱛᱮ ᱠᱚ ᱠᱚᱢᱤᱭᱩᱱᱤᱠᱮᱥᱚᱱᱮᱫᱼᱟ ᱠᱚ, ᱩᱱᱠᱩ ᱡᱩᱫᱤᱧ ᱜᱚᱲᱚ ᱫᱟᱲᱮᱭᱟᱠᱚ ᱠᱟᱱᱟ, ᱛᱚ ᱩᱱᱠᱩᱧ ᱜᱚᱲᱚ ᱟᱠᱚ ᱠᱟᱱᱟ᱾ ᱱᱚᱣᱟ ᱫᱚ ᱵᱟᱝ ᱠᱟᱱᱟ ᱡᱮ ᱦᱟᱹᱱᱠᱩ ᱵᱟᱹᱧ, ᱦᱟᱹᱱᱤ, ᱤᱧ ᱫᱚ ᱦᱚᱲ ᱫᱷᱚᱨᱚᱢ ᱠᱩᱞᱤ ᱠᱩᱞᱤ ᱛᱤᱧ ᱜᱚᱲᱚᱜ ᱠᱟᱱᱟ, ᱚᱱᱠᱟ ᱫᱚ ᱵᱟᱝ ᱠᱟᱱᱟ᱾ ᱡᱟᱹᱛᱤ ᱠᱩᱞᱤ ᱠᱩᱞᱤ ᱛᱤᱧ ᱜᱚᱲᱚᱜ ᱠᱟᱱᱟ, ᱚᱱᱠᱟ ᱫᱚ ᱵᱟᱝ ᱠᱟᱱᱟ᱾ ᱥᱟᱶᱛᱟ ᱠᱩᱞᱤ ᱠᱩᱞᱤ ᱛᱤᱧ ᱜᱚᱲᱚᱜ ᱠᱟᱱᱟ, ᱚᱱᱠᱟ ᱫᱚ ᱵᱟᱝ ᱠᱟᱱᱟ᱾ ᱛᱤᱥ ᱦᱚᱸ ᱵᱟᱹᱧ ᱠᱩᱞᱤ ᱟᱠᱟᱫ ᱠᱚᱣᱟ ᱡᱮ ᱟᱢ ᱫᱚ ᱥᱟᱹᱨᱤ ᱫᱷᱚᱨᱚᱢ ᱨᱤᱱᱤᱡ ᱦᱚᱲ ᱠᱟᱱᱟᱢ, ᱥᱮ ᱥᱟᱨᱱᱟ ᱨᱤᱱᱤᱡ ᱠᱟᱱᱟᱢ, ᱥᱮ ᱵᱤᱫᱤᱱ ᱨᱤᱱᱤᱡ ᱠᱟᱱᱟᱢ, ᱥᱮ ᱟᱢ ᱠᱷᱨᱤᱥᱴᱟᱱ ᱠᱟᱱᱟᱢ, ᱥᱮ ᱟᱢ ᱫᱚ ᱢᱩᱥᱞᱟᱹ ᱠᱟᱱᱟᱢ, ᱦᱤᱱᱫᱩ ᱠᱟᱱᱟᱢ, ᱥᱮ ᱟᱢ ᱫᱚ ᱟᱨᱦᱚᱸ ᱪᱤᱞᱤ ᱮᱢᱟᱱ ᱮᱢᱟᱱ ᱟᱨᱦᱚᱸ ᱟᱹᱫᱤᱵᱟᱹᱥᱤ ᱫᱷᱚᱨᱚᱢ ᱠᱚᱨᱮᱱ ᱠᱟᱱᱟᱢ᱾ ᱵᱟᱹᱧ ᱠᱩᱞᱤ ᱟᱠᱟᱫ ᱠᱚᱣᱟ᱾ ᱪᱮᱫᱟᱜ ᱥᱮ ᱟᱯᱱᱟᱨ ᱪᱮᱫ ᱦᱚᱸ ᱞᱮᱱᱟ ᱫᱮᱱᱟ ᱵᱟᱹᱱᱩᱜᱼᱟ ᱚᱱᱟ ᱥᱟᱶ᱾ ᱦᱳᱭ᱾ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱟᱹᱞᱤᱧ ᱠᱟᱹᱴᱤᱡ ᱞᱤᱧ ᱢᱮᱱ ᱞᱮᱜᱮ, ᱦᱮᱸ᱾ ᱦᱮᱸ᱾ ᱱᱤᱛᱚᱜ ᱢᱟᱱᱮ ᱫᱷᱚᱨᱚᱢ ᱠᱚᱨᱚᱢ ᱥᱮ ᱵᱚᱸᱜᱟ ᱵᱩᱨᱩ ᱠᱷᱟᱹᱛᱤᱨ ᱜᱮ ᱵᱮᱥᱤ ᱮᱴᱠᱮᱴᱚᱬᱮ ᱦᱩᱭᱩᱜ ᱠᱟᱱᱟ᱾ ᱠᱟᱨᱚᱱ ᱫᱚ ᱦᱩᱭᱩᱜ ᱠᱟᱱᱟ, ᱰᱟᱹᱱ ᱰᱟᱹᱯᱟᱹᱱ ᱢᱮᱱᱟᱜᱼᱟ, ᱦᱮᱸᱥᱮ? ᱛᱚ ᱢᱟᱱᱮ ᱠᱷᱟᱹᱯᱟᱹᱨᱤ ᱛᱟᱯᱟᱢ ᱢᱟᱯᱟᱜ ᱜᱚᱯᱚᱡ ᱦᱩᱭᱩᱜ ᱠᱟᱱᱟ, ᱦᱮᱸᱥᱮ? ᱛᱚ ᱚᱱᱟ ᱥᱚᱢᱚᱥᱥᱟ ᱨᱮᱱᱟᱜ ᱢᱮᱱ ᱨᱤᱡᱮᱱ ᱥᱮ ᱢᱮᱱ ᱠᱟᱨᱚᱱ ᱚᱠᱟ ᱠᱟᱱᱟ, ᱱᱚᱣᱟ ᱟᱵᱚ ᱵᱟᱲᱟᱭ ᱞᱟᱹᱠᱛᱤ ᱠᱟᱱ ᱛᱟᱵᱚᱱᱟ᱾ ᱟᱹᱞᱤᱧ ᱠᱟᱹᱴᱤᱡ ᱞᱤᱧ ᱞᱟᱹᱭᱟᱜ ᱠᱟᱱᱟ ᱵᱮᱥᱤ ᱧᱚᱜ, ᱦᱮᱸᱥᱮ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱱᱤᱛᱚᱜ ᱠᱷᱟᱹᱯᱟᱹᱨᱤ ᱛᱟᱯᱟᱢ, ᱡᱟᱦᱟᱸ ᱵᱚᱱ ᱠᱷᱟᱹᱯᱟᱹᱨᱤ ᱛᱟᱯᱟᱢᱚᱜ ᱠᱟᱱᱟ ᱫᱷᱚᱨᱚᱢ ᱱᱤᱭᱮ, ᱛᱚ ᱫᱷᱚᱨᱚᱢ ᱱᱤᱭᱮ ᱫᱚ ᱵᱟᱝᱵᱚᱱ ᱠᱷᱟᱹᱯᱟᱹᱨᱤ ᱛᱟᱯᱟᱢᱚᱜ ᱠᱟᱱᱟ, ᱟᱵᱚ ᱫᱚᱵᱚᱱ ᱠᱷᱟᱹᱯᱟᱹᱨᱤ ᱛᱟᱯᱟᱢᱚᱜ ᱠᱟᱱᱟ ᱱᱚᱣᱟ ᱧᱩᱛᱩᱢ ᱱᱤᱭᱮ᱾ ᱫᱷᱚᱨᱚᱢ ᱠᱳᱰ ᱡᱟᱦᱟᱸ ᱵᱚᱱ ᱯᱟᱸᱡᱟᱭᱟ, ᱚᱱᱟ ᱧᱩᱛᱩᱢ ᱪᱮᱫ ᱵᱚᱱ ᱮᱢᱟ, ᱦᱮᱸᱥᱮ? ᱚᱱᱟ ᱧᱩᱛᱩᱢ ᱱᱤᱭᱮ ᱵᱚᱱ ᱛᱟᱯᱟᱢᱚᱜ ᱠᱟᱱᱟ, ᱢᱤᱫᱴᱮᱱ ᱧᱩᱛᱩᱢ ᱠᱷᱟᱹᱛᱤᱨ᱾ ᱛᱚ ᱚᱱᱟ ᱟᱵᱚ ᱥᱟᱱᱟᱢ ᱠᱚᱛᱮ ᱡᱩᱢᱤᱫ ᱠᱟᱛᱮᱫ ᱢᱤᱫᱴᱮᱱ ᱡᱟᱭᱜᱟ ᱨᱮ ᱫᱩᱲᱩᱵ ᱠᱟᱛᱮᱫ ᱥᱟᱱᱟᱢ ᱠᱚᱛᱮ ᱡᱩᱫᱤ ᱵᱚᱱ ᱰᱤᱥᱟᱭᱤᱰ ᱫᱟᱲᱮᱭᱟᱜ ᱠᱮᱭᱟ ᱡᱮ ᱫᱷᱚᱨᱚᱢ ᱠᱳᱰ ᱚᱠᱟᱴᱟᱜ ᱦᱩᱭ ᱞᱟᱹᱠᱛᱤ ᱠᱟᱱᱟ, ᱛᱟᱦᱚᱞᱮ ᱚᱸᱰᱮ ᱥᱚᱢᱟᱫᱷᱟᱱ ᱠᱚᱜᱼᱟ, ᱦᱮᱸᱥᱮ? ᱛᱚ ᱡᱟᱦᱟᱸ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱫᱷᱚᱨᱚᱢ ᱠᱚᱨᱚᱢ ᱱᱤᱭᱚᱢ ᱱᱮᱢᱟᱪᱟᱨ ᱡᱩᱫᱤ ᱵᱚᱱ ᱵᱟᱹᱜᱤᱭᱟ, ᱪᱮᱫ ᱪᱤᱠᱟᱹᱜᱼᱟ? ᱟᱵᱚ ᱫᱚ ᱢᱟᱹᱱᱢᱤ ᱠᱟᱱᱟ ᱵᱚᱱ, ᱦᱮᱸᱥᱮ? ᱛᱚ ᱚᱱᱠᱟ ᱞᱮᱠᱟ ᱟᱭᱢᱟ ᱡᱤᱵᱽ ᱡᱤᱭᱟᱹᱞᱤ ᱢᱮᱱᱟᱜ ᱠᱚᱣᱟ, ᱢᱮᱨᱚᱢ, ᱰᱟᱹᱝᱨᱤ, ᱵᱷᱤᱲᱤ, ᱦᱮᱸᱥᱮ? ᱚᱱᱠᱟ ᱞᱮᱠᱟᱱ ᱟᱭᱢᱟ ᱡᱤᱵᱽ ᱡᱤᱭᱟᱹᱞᱤ ᱢᱮᱱᱟᱜ ᱠᱚᱣᱟ᱾ ᱛᱚ ᱚᱱᱟ ᱢᱩᱫᱽᱨᱮ ᱟᱵᱚ ᱫᱚ ᱢᱟᱹᱱᱢᱤ ᱠᱟᱱᱟ ᱵᱚᱱ, ᱟᱵᱚᱣᱟᱜ ᱫᱚ ᱫᱤᱥ ᱦᱩᱫᱤᱥ ᱵᱤᱪᱟᱹᱨ ᱢᱮᱱᱟᱜ ᱛᱟᱵᱚᱱᱟ, ᱢᱟᱹᱱᱢᱤ ᱡᱮᱦᱮᱛᱩ ᱠᱟᱱᱟ ᱵᱚᱱ, ᱦᱮᱸᱥᱮ? ᱛᱚ ᱥᱟᱱᱟᱢ ᱠᱤᱪᱷᱩ ᱵᱚᱱ ᱵᱩᱡᱟᱵᱚᱱ, ᱵᱟᱲᱟᱭᱟᱵᱚᱱ, ᱵᱟᱲᱟᱭ ᱠᱟᱛᱮ ᱵᱚᱱ ᱠᱚᱨᱟᱣᱟ᱾ ᱨᱮᱥᱚᱱᱟᱞᱤᱥᱴ ᱡᱟᱦᱟᱸ ᱠᱟᱱᱟ, ᱚᱱᱟ ᱵᱤᱱ ᱞᱟᱹᱭ ᱠᱮᱫ, ᱡᱮ ᱚᱱᱟ ᱦᱚᱸ ᱠᱚᱨᱟᱣ ᱞᱟᱹᱠᱛᱤ ᱠᱟᱱᱟ, ᱢᱟᱱᱟᱣ ᱞᱟᱹᱠᱛᱤ ᱠᱟᱱᱟ, ᱢᱟᱱᱮ ᱵᱩᱡᱽ ᱠᱟᱛᱮ, ᱵᱟᱲᱟᱭ ᱠᱟᱛᱮ ᱥᱟᱱᱟᱢ ᱠᱤᱪᱷᱩ ᱯᱟᱹᱛᱭᱟᱹᱜ ᱦᱩᱭᱩᱜᱼᱟ, ᱵᱩᱡᱽ ᱠᱟᱛᱮ, ᱵᱟᱲᱟᱭ ᱠᱟᱛᱮ ᱠᱚᱨᱟᱣ ᱦᱩᱭᱩᱜᱼᱟ, ᱦᱮᱸᱥᱮ? ᱛᱚ ᱚᱱᱟ ᱞᱮᱠᱟᱜᱮ ᱡᱟᱦᱟᱸ ᱟᱵᱚᱣᱟᱜ ᱩᱯᱨᱩᱢ ᱠᱟᱱᱟ, ᱦᱮᱸᱥᱮ, ᱢᱟᱹᱱᱢᱤ ᱠᱟᱱᱟ ᱵᱚᱱ, ᱢᱟᱹᱱᱢᱤ ᱢᱩᱫᱽᱨᱮ ᱟᱵᱚ ᱫᱚ ᱚᱠᱟᱴᱟᱜ ᱡᱟᱹᱛᱤ ᱨᱮᱵᱚᱱ ᱯᱟᱲᱟᱜ ᱠᱟᱱᱟ ᱟᱨ ᱚᱠᱟᱴᱟᱜ ᱫᱷᱚᱨᱚᱢ ᱵᱚᱱ ᱢᱟᱱᱟᱣ ᱮᱫᱟ᱾ ᱛᱚ ᱟᱵᱚᱣᱟᱜ ᱩᱯᱨᱩᱢ ᱫᱚ ᱚᱠᱟ ᱠᱟᱱᱟ? ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱦᱮᱸ ᱥᱮ? ᱛᱚ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱮᱱᱮᱡ ᱥᱮᱨᱮᱧ ᱡᱷᱚᱛᱚ ᱠᱤᱪᱷᱩ ᱢᱮᱱᱟᱜ ᱛᱟᱵᱚᱱᱟ ᱵᱷᱮᱜᱟᱨ ᱜᱮ᱾ ᱢᱟᱱᱮ ᱟᱭᱢᱟ ᱡᱟᱹᱛᱤ ᱢᱮᱱᱟᱜ ᱠᱚᱣᱟ, ᱦᱮᱸ ᱥᱮ? ᱱᱚᱣᱟ ᱫᱤᱥᱚᱢ ᱨᱮ ᱢᱟᱱᱮ ᱟᱭᱢᱟ ᱡᱟᱹᱛᱤ ᱢᱮᱱᱟᱜ ᱠᱚᱣᱟ, ᱩᱱᱠᱩ ᱠᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱮᱢ ᱱᱮᱢᱟᱪᱟᱨ, ᱵᱚᱸᱜᱟ ᱵᱩᱨᱩ ᱵᱷᱮᱜᱟᱨ ᱜᱮᱭᱟ ᱠᱚ, ᱦᱮᱸ ᱥᱮ? ᱛᱚ ᱟᱵᱚᱣᱟᱜ ᱦᱚᱸ ᱱᱚᱝᱠᱟ ᱞᱮᱠᱟ ᱟᱵᱚᱣᱟᱜ ᱩᱯᱨᱩᱢ ᱠᱟᱱᱟ ᱱᱚᱣᱟ ᱫᱚ ᱢᱤᱫᱴᱮᱱ, ᱡᱟᱦᱟᱸ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱮᱢ ᱱᱮᱢᱟᱪᱟᱨ, ᱵᱚᱸᱜᱟ ᱵᱩᱨᱩ, ᱦᱮᱸ ᱥᱮ? ᱛᱚ ᱱᱚᱣᱟ ᱡᱩᱫᱤ ᱵᱚᱱ ᱵᱟᱹᱜᱤᱭᱟ, ᱛᱟᱦᱚᱞᱮ ᱨᱮᱥᱱᱟᱞᱤᱥᱴ ᱡᱩᱫᱤ ᱵᱚᱱ ᱵᱮᱱᱟᱜᱼᱟ, ᱛᱟᱦᱚᱞᱮ ᱟᱵᱚᱣᱟᱜ ᱩᱯᱨᱩᱢ ᱡᱷᱚᱛᱚ ᱪᱟᱵᱟᱜ ᱠᱟᱱᱟ, ᱦᱮᱸ ᱥᱮ? ᱛᱟᱦᱚᱞᱮ ᱱᱚᱣᱟ ᱤᱧ ᱫᱚ ᱱᱚᱣᱟ ᱜᱮᱞᱤᱧ ᱢᱮᱱᱟ ᱟᱹᱞᱤᱧ ᱫᱚ, ᱟᱵᱚᱣᱟᱜ ᱫᱷᱚᱨᱚᱢ ᱠᱚᱨᱚᱢ ᱨᱮᱜᱮ ᱵᱚᱱ ᱛᱟᱦᱮᱱᱟ, ᱠᱤᱱᱛᱩ ᱱᱚᱰᱮ ᱛᱟᱦᱮᱸ ᱠᱟᱛᱮᱫ ᱜᱮ ᱟᱵᱚᱣᱟᱜ ᱡᱟᱦᱟᱸ ᱢᱮᱱ ᱥᱚᱢᱚᱥᱥᱟ ᱥᱤᱨᱡᱟᱹᱣ ᱠᱟᱱᱟ, ᱚᱠᱟᱨᱮ ᱢᱮᱱ ᱥᱚᱢᱚᱥᱥᱟ ᱠᱟᱱᱟ, ᱢᱮᱱ ᱡᱟᱹᱲ ᱠᱟᱱᱟ, ᱚᱱᱟ ᱢᱮᱱ ᱡᱟᱹᱲ ᱱᱚᱰᱮ ᱠᱷᱚᱱᱟᱜ ᱜᱮ ᱯᱟᱸᱡᱟ ᱠᱟᱛᱮ ᱵᱚᱱ ᱥᱩᱫᱷᱨᱟᱹᱣ ᱨᱮᱱᱟᱜ ᱵᱚᱱ ᱠᱩᱨᱩᱢᱩᱴᱩᱭᱟ᱾ ᱥᱮ ᱟᱵᱚ ᱫᱚ ᱱᱚᱝᱠᱟ ᱫᱚ ᱵᱟᱝ ᱡᱮ ᱤᱥᱟᱹᱭ ᱵᱚᱱ ᱪᱟᱞᱟᱣᱱᱟ, ᱦᱤᱱᱫᱩ ᱵᱚᱱ ᱪᱟᱞᱟᱣᱱᱟ, ᱥᱮ ᱮᱴᱟᱜ ᱫᱷᱚᱨᱚᱢ ᱠᱚᱨᱚᱢ ᱵᱟᱵᱚᱱ ᱢᱟᱱᱟᱣ ᱞᱟᱜᱼᱟ, ᱚᱱᱠᱟ ᱠᱟᱛᱮ ᱵᱚᱱ ᱥᱚᱢᱟᱫᱷᱟᱱᱟ, ᱱᱚᱝᱠᱟ ᱫᱚ ᱟᱹᱞᱤᱧ ᱫᱚ ᱵᱟᱹᱞᱤᱧ ᱢᱚᱱᱮᱭᱟ᱾ ᱢᱟᱱᱮ ᱥᱤᱠᱷᱱᱟᱹᱛ ᱫᱚ ᱦᱟᱛᱟᱣ ᱞᱟᱹᱠᱛᱤ ᱠᱟᱱᱟ ᱱᱤᱛᱚᱜ ᱱᱤᱭᱟᱹ ᱥᱤᱪᱩᱭᱮᱥᱚᱱ ᱨᱮ᱾ ᱥᱤᱠᱷᱱᱟᱹᱛ ᱪᱷᱟᱲᱟ ᱫᱚ ᱥᱚᱢᱵᱷᱚᱵ ᱵᱟᱝ ᱠᱟᱱᱟ ᱪᱮᱫ ᱦᱚᱸ᱾ ᱵᱟᱲᱟᱭ ᱦᱩᱭᱩᱜ ᱛᱟᱵᱚᱱᱟ, ᱡᱷᱚᱛᱚ ᱠᱤᱪᱷᱩ ᱜᱮ ᱵᱟᱲᱟᱭ ᱞᱟᱜᱟᱜᱼᱟ, ᱦᱮᱸ ᱥᱮ? ᱛᱚ ᱵᱟᱲᱟᱭᱟᱵᱚᱱ, ᱛᱟᱨ ᱢᱚᱫᱽᱫᱷᱮ ᱟᱵᱚᱣᱟᱜ ᱩᱯᱨᱩᱢ ᱦᱚᱸᱵᱚᱱ ᱥᱚᱸᱜᱮ ᱛᱚᱨᱟᱭᱟ, ᱚᱱᱟ ᱵᱟᱝᱵᱚᱱ ᱵᱟᱹᱜᱤᱭᱟᱜᱼᱟ, ᱦᱮᱸ ᱥᱮ? ᱡᱮᱦᱮᱛᱩ ᱟᱵᱚ ᱫᱚ ᱢᱟᱹᱱᱢᱤ ᱠᱟᱱᱟ ᱵᱚᱱ᱾ ᱟᱨ ᱚᱱᱟ ᱡᱟᱦᱟᱸ ᱠᱚ ᱢᱮᱱ ᱛᱟᱵᱚᱱᱟ, ᱟᱵᱚ ᱫᱚ ᱥᱟᱱᱛᱟᱲ ᱢᱟᱹᱱᱢᱤ ᱠᱟᱱᱟ ᱵᱚᱱ᱾ ᱥᱟᱱᱛᱟᱲᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱵᱚᱸᱜᱟ ᱵᱩᱨᱩ ᱡᱷᱚᱛᱚ ᱠᱷᱚᱱᱟᱜ ᱥᱚᱨᱮᱥ ᱛᱟᱦᱮᱸ ᱠᱟᱱᱟ, ᱱᱤᱛᱚᱜ ᱫᱚ ᱦᱚᱭᱛᱳ ᱵᱟᱹᱱᱩᱜᱼᱟ, ᱦᱮᱸ ᱥᱮ ᱵᱟᱝ? ᱚᱱᱟ ᱥᱚᱨᱮᱥᱟᱜ ᱡᱟᱦᱟᱸ ᱠᱟᱱᱟ, ᱚᱱᱟ ᱯᱟᱸᱡᱟ ᱞᱟᱹᱠᱛᱤ ᱢᱮᱱᱟᱜᱼᱟ ᱥᱮ ᱵᱟᱹᱱᱩᱜᱼᱟ, ᱱᱚᱣᱟ ᱟᱵᱚ ᱥᱟᱱᱟᱢ ᱦᱚᱲ ᱜᱮ ᱵᱤᱪᱟᱹᱨ ᱠᱟᱛᱮᱫ ᱵᱩᱡᱽ ᱞᱟᱹᱠᱛᱤ ᱠᱟᱱ ᱛᱟᱵᱚᱱᱟ, ᱦᱮᱸ ᱥᱮ? ᱛᱚ ᱡᱟᱦᱟᱸ ᱥᱟᱹᱨᱤ ᱥᱚᱴᱷᱤᱠᱟᱜ ᱡᱟᱦᱟᱸ ᱛᱟᱦᱮᱸ ᱠᱟᱱᱟ, ᱛᱚ ᱟᱸᱡᱚᱢ ᱟᱹᱜᱩ ᱠᱟᱫᱟ ᱵᱚᱱ, ᱠᱤᱱᱛᱩ ᱟᱵᱚ ᱫᱚ ᱢᱮᱫ ᱛᱮᱫᱚ ᱵᱟᱝ ᱵᱚᱱ ᱧᱮᱞ ᱠᱟᱫᱟ ᱪᱮᱫ ᱛᱟᱦᱮᱸ ᱠᱟᱱ ᱜᱮ, ᱦᱮᱸ ᱥᱮ? ᱛᱚ ᱱᱚᱣᱟ ᱦᱚᱸ ᱯᱟᱸᱡᱟ ᱞᱟᱹᱠᱛᱤ ᱢᱮᱱᱟᱜᱼᱟ, ᱟᱹᱞᱤᱧ ᱫᱚᱞᱤᱧ ᱢᱚᱱᱮᱭᱟ᱾ ᱛᱚ ᱱᱚᱣᱟ ᱨᱮᱥᱱᱟᱞᱤᱥᱴ ᱵᱚᱱ ᱵᱮᱱᱟᱜᱼᱟ, ᱚᱱᱟ ᱦᱚᱸ ᱱᱟᱯᱟᱭ ᱠᱟᱛᱷᱟ, ᱠᱤᱱᱛᱩ ᱟᱵᱚᱣᱟᱜ ᱡᱟᱦᱟᱸ ᱢᱮᱱ ᱟᱹᱜᱩ ᱠᱟᱫᱟ ᱠᱚ, ᱱᱚᱣᱟ ᱦᱚᱸ ᱛᱤᱱᱟᱹᱜ ᱴᱟ ᱡᱚᱛᱷᱟᱛᱟ, ᱛᱤᱱᱟᱹᱜ ᱴᱟ ᱥᱟᱹᱨᱤᱭᱟ, ᱱᱚᱣᱟ ᱦᱚᱸ ᱟᱵᱚ ᱯᱟᱸᱡᱟ ᱞᱟᱹᱠᱛᱤ ᱢᱮᱱᱟᱜᱼᱟ, ᱦᱮᱸ ᱥᱮ? ᱛᱚ ᱜᱚᱢᱠᱮ, ᱱᱚᱣᱟ ᱜᱮ᱾ ᱟᱫᱚ ᱢᱟᱱᱮ ᱟᱵᱮᱱ ᱴᱷᱮᱱ ᱠᱩᱠᱞᱤ ᱛᱟᱦᱮᱱ ᱠᱟᱱᱟ ᱡᱮ ᱟᱹᱞᱤᱧ ᱡᱟᱦᱟᱸ ᱞᱤᱧ ᱢᱮᱱ ᱮᱫᱟ ᱡᱮ ᱱᱚᱣᱟ ᱫᱚ ᱵᱮᱴᱟᱨ ᱦᱩᱭᱩᱜ ᱠᱟᱱᱟ ᱥᱮ ᱢᱟᱱᱮ ᱱᱚᱣᱟ ᱠᱚᱫᱚ ᱥᱟᱱᱟᱢ ᱢᱩᱪᱷᱟᱹᱣ ᱞᱟᱹᱠᱛᱤ ᱠᱟᱱᱟ? ᱨᱮᱥᱱᱟᱞ ᱜᱚᱢᱠᱮ᱾ ᱠᱟᱛᱷᱟ ᱦᱩᱭᱩᱜ ᱠᱟᱱᱟ, ᱟᱢ ᱡᱟᱦᱟᱸ ᱠᱚ ᱠᱟᱛᱷᱟᱢ ᱞᱟᱹᱭ ᱠᱮᱜᱼᱟ, ᱱᱚᱣᱟ ᱠᱚ ᱠᱟᱛᱷᱟ ᱫᱚ ᱦᱩᱭᱩᱜ ᱠᱟᱱᱟ ᱟᱵᱚ ᱢᱟᱹᱱᱢᱤ ᱵᱚ ᱵᱮᱱᱟᱣ ᱟᱠᱟᱫ᱾ ᱟᱨ ᱱᱚᱣᱟ ᱢᱟᱹᱱᱢᱤ ᱵᱚ ᱵᱮᱱᱟᱣ ᱟᱠᱟᱫᱼᱟ, ᱱᱚᱣᱟ ᱨᱮ ᱵᱷᱮᱨᱤᱯᱷᱟᱭ ᱵᱟᱭ ᱦᱩᱭ ᱟᱠᱟᱱᱟ᱾ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱛᱤᱱᱟᱹᱜ ᱵᱮᱥᱟ, ᱛᱤᱱᱟᱹᱜ ᱵᱟᱹᱲᱤᱡᱼᱟ, ᱱᱚᱣᱟ ᱵᱷᱮᱨᱤᱯᱷᱟᱭ ᱵᱟᱭ ᱦᱩᱭᱩᱜ ᱠᱟᱱᱟ᱾ ᱠᱨᱤᱴᱤᱠᱮᱞ ᱛᱷᱤᱝᱠᱤᱝ ᱜᱚᱢᱠᱮ ᱢᱤᱫ ᱜᱷᱟᱹᱲᱤᱡ ᱞᱟᱦᱟ ᱨᱮᱜᱮ ᱱᱚᱣᱟ ᱠᱚ ᱴᱮᱜᱽ ᱠᱟᱛᱮ ᱜᱮ ᱨᱚᱲ ᱠᱮᱜᱼᱟᱭ, ᱡᱟᱦᱟᱸ ᱠᱚ ᱟᱢᱮᱢ ᱞᱟᱹᱭ ᱠᱮᱜᱼᱟ᱾ ᱟᱹᱰᱤ ᱴᱷᱟᱢ ᱴᱷᱟᱢ ᱠᱞᱤᱭᱟᱨ ᱩᱱᱤ ᱠᱟᱛᱷᱟᱭ ᱫᱚᱦᱚ ᱠᱮᱜᱼᱟᱭ, ᱠᱞᱤᱭᱟᱨ ᱮᱠᱥᱯᱞᱮᱱᱮᱥᱚᱱ ᱤᱫᱤ ᱠᱟᱭ, ᱮᱠᱥᱯᱞᱮᱱ ᱤᱫᱤ ᱠᱟᱭ᱾ ᱱᱚᱣᱟ ᱟᱵᱚ ᱵᱷᱮᱨᱤᱯᱷᱟᱭ ᱫᱚᱨᱠᱟᱨ ᱠᱟᱱᱟ᱾ ᱟᱜᱟᱨ ᱵᱤᱱᱟᱹ ᱵᱷᱮᱨᱤᱯᱷᱟᱭ ᱛᱮ ᱡᱩᱫᱤ ᱯᱟᱹᱛᱭᱟᱹᱣ ᱨᱮᱢ ᱪᱟᱞᱟᱜ ᱠᱟᱱᱟ, ᱛᱚ ᱯᱷᱮᱨ ᱟᱢᱮᱢ ᱡᱷᱟᱹᱞᱤᱜ ᱟᱢ, ᱛᱷᱟᱹᱞᱤᱜ ᱟᱢ, ᱚᱠᱚᱭ ᱦᱚᱸ ᱵᱟᱭ ᱵᱟᱧᱪᱟᱣ ᱫᱟᱲᱮᱭᱟᱢᱟ᱾ ᱱᱚᱰᱮ ᱫᱚ ᱱᱚᱣᱟ ᱠᱟᱛᱷᱟ ᱮᱠᱟᱞ ᱵᱟᱝ ᱠᱟᱱᱟ ᱡᱮ ᱱᱚᱣᱟ ᱠᱩᱠᱞᱤ ᱫᱚᱦᱚ ᱵᱟᱠᱷᱨᱟ ᱤᱧᱤᱧ ᱵᱤᱨᱳᱫᱷᱮᱭᱟ᱾ ᱱᱚᱣᱟ ᱠᱟᱛᱷᱟ ᱵᱟᱝ ᱠᱟᱱᱟ ᱡᱮ ᱤᱧ ᱱᱚᱣᱟᱧ ᱥᱚᱢᱚᱨᱛᱷᱚᱱᱮᱭᱟ᱾ ᱤᱧ ᱫᱚ ᱢᱤᱫᱴᱮᱱ ᱥᱩᱛᱨᱚ ᱢᱮᱱᱟᱜ ᱛᱤᱧᱟᱹ, ᱚᱱᱟ ᱥᱩᱛᱨᱚ ᱫᱚ ᱦᱩᱭᱩᱜ ᱠᱟᱱᱟ ᱵᱷᱮᱨᱤᱯᱷᱟᱭ᱾ ᱚᱱᱟ ᱠᱟᱛᱷᱟ ᱨᱮ ᱛᱤᱱᱟᱹᱜ ᱫᱚᱢ ᱢᱮᱱᱟᱜ ᱟᱠᱟᱫ, ᱚᱱᱟ ᱠᱟᱛᱷᱟ ᱨᱮ ᱛᱤᱱᱟᱹᱜ ᱥᱟᱪᱟᱭ ᱢᱮᱱᱟᱜᱼᱟ, ᱥᱟᱹᱨᱤᱭᱟᱜ ᱛᱤᱱᱟᱹᱜ ᱢᱮᱱᱟᱜᱼᱟ᱾ ᱟᱯᱱᱟᱨᱟᱜ ᱰᱤᱠᱥᱱᱟᱨᱤ ᱨᱮ ᱯᱟᱹᱛᱭᱟᱹᱣ ᱢᱮᱱᱛᱮ ᱤᱧ ᱵᱟᱹᱧ ᱯᱟᱹᱛᱭᱟᱹᱜ ᱜᱮᱭᱟ᱾ ᱪᱮᱫ ᱵᱟᱲᱟᱭ ᱨᱮᱱᱟᱜ ᱤᱧ ᱞᱟᱹᱭᱟ᱾ ᱤᱧᱟᱹᱜ ᱵᱟᱲᱟᱭ ᱠᱤ, ᱤᱧ ᱫᱚ ᱵᱚᱥᱛᱩᱵᱟᱫᱤ ᱦᱚᱲ ᱠᱟᱹᱱᱟᱹᱧ, ᱡᱩᱠᱛᱤᱵᱟᱫᱤ ᱦᱚᱲ ᱠᱟᱹᱱᱟᱹᱧ, ᱨᱮᱥᱚᱱᱟᱞ ᱦᱚᱲ ᱠᱟᱹᱱᱟᱹᱧ᱾ ᱤᱧ ᱫᱚ ᱵᱷᱟᱣᱵᱟᱫ ᱨᱮᱫᱚ ᱵᱟᱹᱱᱩᱧᱟ᱾ ᱵᱷᱟᱣᱵᱟᱫ ᱛᱮᱫᱚᱢ ᱟᱸᱫᱷᱟᱜ ᱟᱢ, ᱵᱷᱟᱣᱵᱟᱫ ᱛᱮᱫᱚ ᱟᱸᱫᱷᱟ ᱯᱟᱹᱛᱭᱟᱹᱣ ᱨᱮᱢ ᱪᱟᱞᱟᱜᱼᱟ᱾ ᱮᱵᱟᱨ ᱡᱟᱦᱟᱸᱭ ᱡᱩᱫᱤ ᱞᱟᱹᱭᱟ ᱤᱧ ᱵᱷᱟᱣᱵᱟᱫ ᱦᱚᱵᱚᱨ ᱠᱟᱛᱮ ᱛᱟᱦᱮᱸ ᱥᱟᱱᱟᱧ ᱠᱟᱱᱟ, ᱛᱚ ᱤᱧ ᱞᱟᱹᱭᱟ most welcome, thank you so much, thank you so much, most welcome ᱟᱢᱟᱜ ᱚᱱᱟᱴᱟᱜ ᱩᱭᱦᱟᱹᱨ ᱦᱩᱫᱤᱥ ᱨᱮ ᱟᱢᱟᱜ ᱳᱭᱮᱞᱠᱟᱢ ᱢᱮᱱᱟᱜ ᱟᱠᱟᱫ᱾ ᱪᱟᱞᱟᱣ ᱫᱟᱲᱮᱭᱟᱜᱼᱟᱭ ᱦᱚᱲ, ᱚᱱᱟ ᱨᱮᱱᱟᱜ ᱟᱯᱱᱟᱨ ᱪᱮᱫ ᱦᱚᱸ ᱮᱴᱠᱮᱴᱚᱬᱮ ᱵᱟᱹᱱᱩᱜᱼᱟ᱾ ᱱᱚᱣᱟ ᱡᱤᱱᱤᱥ, ᱵᱟᱨᱭᱟ ᱡᱤᱱᱤᱥ ᱦᱩᱭ ᱜᱮ ᱵᱟᱝ ᱫᱟᱲᱮᱭᱟᱜᱼᱟ᱾ ᱟᱢᱮᱢ ᱢᱮᱱᱫᱟ ᱚᱱᱟ ᱨᱮᱥᱚᱱᱟᱞ ᱨᱮ ᱛᱟᱦᱮᱸ ᱠᱟᱛᱮ ᱦᱚᱸ ᱱᱚᱣᱟ ᱡᱤᱱᱤᱥ ᱪᱤᱠᱟᱹᱜᱼᱟ? ᱟᱢ ᱞᱟᱹᱭ ᱢᱮ, ᱡᱩᱫᱤ ᱱᱤᱛᱚᱜ ᱱᱚᱰᱮ ᱢᱤᱫᱴᱮᱱ ᱠᱟᱛᱷᱟᱧ ᱠᱳᱴ ᱤᱧ, ᱤᱧᱤᱧ ᱞᱟᱹᱭᱮᱜᱼᱟ ᱡᱮ ᱵᱚᱸᱜᱟ ᱵᱟᱹᱱᱩᱜ ᱠᱚᱣᱟ, ᱛᱚ ᱪᱮᱫ ᱱᱚᱣᱟ ᱥᱟᱶᱛᱟ ᱤᱧ ᱮᱠᱥᱮᱯᱴ ᱤᱧ? ᱱᱚᱣᱟ ᱥᱟᱶᱛᱟ ᱫᱚ ᱟᱭᱟᱜ ᱫᱚ ᱵᱟᱝ ᱠᱟᱱᱟ, ᱟᱭᱟᱜ ᱢᱚᱛᱚ ᱫᱚ ᱵᱟᱝ ᱠᱟᱱᱟ᱾ ᱱᱚᱣᱟ ᱥᱟᱶᱛᱟ ᱨᱮ ᱡᱟᱦᱟᱸᱭ ᱢᱟᱹᱱᱢᱤ ᱢᱮᱱᱟᱜ ᱠᱚᱣᱟ, ᱩᱱᱠᱩᱣᱟᱜ ᱛᱷᱤᱝᱠᱤᱝ, ᱩᱱᱠᱩᱣᱟᱜ ᱩᱭᱦᱟᱹᱨ ᱦᱩᱫᱤᱥ ᱵᱷᱮᱜᱟᱨ ᱵᱷᱮᱜᱟᱨ ᱦᱩᱭ ᱫᱟᱲᱮᱭᱟᱜᱼᱟ᱾ ᱱᱚᱣᱟ ᱥᱟᱶᱛᱟ ᱫᱚ ᱟᱭᱟᱜ ᱮᱠᱞᱟᱣᱟᱜ ᱫᱚ ᱵᱟᱝ ᱠᱟᱱᱟ᱾ ᱡᱟᱦᱟᱸᱭ ᱫᱷᱟᱨᱢᱤᱠ ᱦᱚᱲᱟᱜ ᱫᱚ ᱵᱟᱯᱚᱛᱤ ᱥᱚᱢᱯᱚᱛᱤ ᱵᱟᱝ ᱠᱟᱱᱟ ᱱᱚᱣᱟ ᱥᱟᱶᱛᱟ᱾ ᱤᱧ ᱡᱩᱫᱤ ᱱᱚᱣᱟ ᱠᱟᱛᱷᱟᱧ ᱞᱟᱹᱭ ᱠᱮᱭᱟ, ᱛᱟᱦᱚᱞᱮ ᱪᱮᱫ ᱤᱧ ᱚᱱᱟᱨᱮ ᱨᱮᱥᱚᱱᱟᱞ ᱨᱮ ᱛᱟᱦᱮᱸ ᱠᱟᱛᱮ ᱪᱮᱫ ᱚᱱᱟᱨᱮ ᱤᱧᱮ ᱥᱮᱞᱮᱫᱤᱧᱟ ᱥᱮ ᱚᱱᱟᱨᱤᱧ ᱛᱟᱦᱮᱸ ᱫᱟᱲᱮᱭᱟᱜᱼᱟ? ᱨᱮᱥᱚᱱᱟᱞ ᱠᱚᱫᱚ ᱫᱷᱟᱨᱢᱤᱠ ᱦᱚᱲ ᱫᱚ ᱯᱨᱚᱵᱞᱮᱢ ᱵᱟᱹᱱᱩᱜ ᱠᱚᱣᱟ᱾ ᱪᱮ ᱩᱱᱠᱩᱣᱟᱜ ᱯᱨᱚᱵᱞᱮᱢ ᱠᱟᱱᱟ, ᱫᱷᱟᱨᱢᱤᱠ ᱦᱚᱲᱟᱜ ᱯᱨᱚᱵᱞᱮᱢ ᱠᱟᱱᱟ᱾ ᱨᱮᱥᱱᱟᱞ ᱦᱚᱲᱟᱜ ᱫᱚ ᱯᱨᱚᱵᱞᱮᱢ ᱵᱟᱝ ᱠᱟᱱᱟ ᱫᱷᱟᱨᱢᱤᱠ ᱦᱚᱲ ᱠᱚ, ᱡᱮ ᱩᱱᱠᱩ ᱠᱷᱟᱹᱛᱤᱨ ᱨᱮᱥᱱᱟᱞ ᱠᱚ ᱮᱴᱠᱮᱴᱚᱬᱮ ᱠᱟᱱᱟ᱾ ᱨᱮᱥᱱᱟᱞᱟᱜ ᱜᱟᱞᱢᱟᱨᱟᱣ ᱜᱮ ᱚᱱᱠᱟᱱᱟᱜ ᱠᱟᱱᱟ ᱡᱮ ᱩᱱᱠᱩ ᱠᱚ ᱮᱴᱠᱮᱴᱚᱬᱮ, ᱡᱟᱵᱠᱤ ᱟᱠᱚ ᱮᱴᱠᱮᱴᱚᱬᱮ ᱠᱚ ᱥᱤᱨᱡᱟᱹᱣᱮᱫᱼᱟ ᱠᱚ᱾ ᱟᱢ ᱫᱚ ᱥᱟᱭᱮᱱᱴᱤᱯᱷᱤᱠ ᱴᱮᱢᱯᱟᱨᱟᱢᱮᱱᱴ ᱨᱮ ᱛᱟᱲᱟᱢ ᱢᱮᱥᱮ᱾ ᱟᱢ ᱫᱚ ᱯᱨᱟᱠᱨᱤᱛᱤᱠ ᱯᱩᱡᱟᱨᱤ ᱠᱟᱱᱟ, ᱯᱨᱟᱠᱨᱤᱛᱤᱠ ᱯᱩᱡᱟᱨᱤ ᱨᱮ ᱯᱩᱡᱟᱹᱭ ᱢᱮ᱾ ᱢᱮᱱᱠᱷᱟᱱ ᱱᱚᱣᱟ ᱟᱞᱚᱢ ᱫᱟᱣᱟᱭᱟ ᱡᱮ ᱤᱧ ᱫᱚ ᱱᱩᱭᱮ ᱵᱟᱧᱪᱟᱣᱤᱧᱟ᱾ ᱢᱤᱫ ᱜᱷᱟᱹᱲᱤ ᱞᱟᱦᱟ ᱨᱮᱜᱮ ᱠᱨᱤᱴᱤᱠᱮᱞ ᱜᱚᱢᱠᱮ ᱞᱟᱹᱭ ᱤᱫᱤ ᱠᱮᱜᱼᱟᱭ ᱱᱚᱣᱟ ᱤᱫᱤ ᱠᱟᱛᱮ, ᱥᱟᱢᱞᱟ ᱛᱮ ᱞᱟᱹᱭ ᱠᱟᱜᱼᱟᱭ᱾ ᱤᱧ ᱚᱱᱟᱛᱮ ᱟᱹᱰᱤ ᱡᱟᱹᱥᱛᱤ ᱚᱸᱰᱮ ᱨᱚᱲ ᱵᱟᱝ ᱥᱟᱱᱟᱧ ᱠᱟᱱᱟ᱾ ᱛᱚ ᱤᱧᱟᱹᱜ ᱢᱮᱱ ᱫᱚ ᱚᱱᱟ ᱡᱟᱭᱜᱟ ᱡᱮ ᱟᱢ ᱡᱟᱦᱟᱸ ᱠᱟᱛᱷᱟᱢ ᱞᱟᱹᱭ ᱦᱚᱪᱚᱭᱮᱫ ᱠᱟᱱᱟ ᱵᱟᱹᱵᱩ, ᱱᱚᱣᱟ ᱫᱚ ᱴᱳᱴᱟᱞ ᱵᱷᱟᱵᱟᱨᱛᱷ ᱨᱮᱱᱟᱜ ᱜᱟᱞᱢᱟᱨᱟᱣ ᱠᱟᱱᱟ, ᱴᱷᱤᱠ ᱟᱪᱷᱮ? ᱟᱨ ᱚᱱᱟ ᱠᱚ ᱡᱟᱦᱟᱸᱢ ᱞᱟᱹᱭ ᱠᱮᱜᱼᱟ, ᱚᱱᱟ ᱫᱚ ᱢᱟᱹᱱᱢᱤ ᱠᱚ ᱵᱮᱱᱟᱣ ᱟᱠᱟᱫ ᱛᱟᱵᱚᱱᱟ᱾ ᱨᱤᱯᱷᱚᱨᱢ ᱨᱮᱱᱟᱜ ᱟᱹᱰᱤ ᱫᱚᱨᱠᱟᱨᱟ᱾ ᱛᱤᱦᱤᱧ ᱡᱟᱦᱟᱸ ᱫᱷᱚᱨᱚᱢ ᱠᱚ ᱤᱫᱤ ᱠᱟᱛᱮ ᱠᱟᱛᱷᱟᱢ ᱞᱟᱹᱭ ᱠᱮᱜᱼᱟ, ᱛᱚ ᱱᱚᱣᱟ ᱠᱚ ᱨᱮᱦᱚᱸ ᱦᱚᱲ ᱨᱤᱯᱷᱚᱨᱢ ᱞᱟᱹᱜᱤᱫ ᱪᱮᱫᱟᱜ ᱵᱟᱠᱚ ᱠᱩᱨᱩᱢᱩᱴᱩᱭᱮᱫᱟ? ᱪᱮᱫᱟᱜ ᱟᱭᱟᱜ ᱜᱟᱹᱞᱛᱤ ᱵᱟᱭ ᱧᱮᱞ ᱧᱟᱢᱮᱫᱼᱟ? ᱪᱮᱫᱟᱜ ᱨᱤᱯᱷᱚᱨᱢ ᱨᱮᱱᱟᱜ ᱵᱟᱭ ᱨᱤᱠᱟᱹᱭᱮᱫᱼᱟ? ᱨᱤᱯᱷᱚᱨᱢ ᱢᱮ, ᱪᱮᱫ ᱦᱚᱸ ᱮᱴᱠᱮᱴᱚᱬᱮ ᱵᱟᱹᱱᱩᱜᱼᱟ, ᱚᱠᱚᱭ ᱦᱚᱸ ᱵᱟᱭ ᱠᱨᱤᱴᱤᱥᱟᱭᱤᱡᱽ ᱛᱟᱢᱟ, ᱚᱠᱚᱭ ᱦᱚᱸ ᱵᱟᱭ ᱨᱚᱲ ᱢᱮᱭᱟ᱾ ᱢᱤᱫᱴᱮᱱ ᱯᱮᱨᱟᱢᱤᱴᱟᱨ ᱢᱮᱱᱟᱜᱼᱟ, ᱚᱱᱟ ᱯᱮᱨᱟᱢᱤᱴᱟᱨ ᱨᱮ ᱟᱢ ᱫᱚ ᱛᱟᱲᱟᱢ ᱦᱩᱭᱩᱜ ᱛᱟᱢᱟ᱾ ᱨᱮᱥᱱᱟᱞ ᱠᱚᱣᱟᱜ ᱯᱮᱨᱟᱢᱤᱴᱟᱨ ᱥᱤᱫᱷᱟᱹ ᱥᱤᱫᱷᱟᱹ ᱜᱮᱭᱟ ᱡᱮ ᱚᱞᱚᱠᱤᱠ ᱢᱮᱱᱛᱮ ᱪᱮᱫ ᱜᱮ ᱵᱟᱹᱱᱩᱜ ᱠᱟᱜᱼᱟ᱾ ᱮᱱᱛᱮ ᱚᱱᱟ ᱠᱷᱟᱹᱛᱤᱨ ᱤᱧ ᱞᱟᱹᱭᱮᱜᱼᱟ, ᱟᱢᱜᱮᱢ ᱞᱟᱹᱭ ᱠᱮᱭᱟ ᱚᱱᱟ ᱠᱟᱛᱷᱟ ᱦᱚᱸ ᱡᱮ ᱵᱚᱸᱜᱟ ᱚᱠᱚᱭ ᱦᱚᱸ ᱵᱟᱠᱚ ᱧᱮᱞ ᱠᱟᱫ ᱠᱚᱣᱟ᱾ ᱦᱮᱸ, ᱛᱟᱦᱚᱞᱮ ᱚᱱᱟ ᱮᱠᱥᱮᱯᱴ ᱢᱮᱥᱮ, ᱵᱚᱸᱜᱟ ᱵᱟᱹᱱᱩᱜ ᱠᱚᱣᱟ᱾ ᱢᱮᱱᱠᱷᱟᱱ ᱡᱩᱫᱤ ᱟᱢ ᱚᱞᱚᱠᱤᱠ ᱵᱚᱸᱜᱟ ᱞᱮᱠᱟᱢ ᱢᱚᱱᱮᱭᱟ, ᱚᱞᱚᱠᱤᱠ ᱵᱚᱸᱜᱟ ᱞᱮᱠᱟᱢ ᱯᱨᱚᱪᱟᱨ ᱯᱟᱥᱱᱟᱣᱟ, ᱛᱚ ᱯᱷᱤᱨ ᱚᱱᱟ ᱨᱮ ᱥᱟᱭᱮᱱᱴᱤᱯᱷᱤᱠ ᱴᱮᱢᱯᱟᱨᱟᱢᱮᱱᱴ ᱚᱸᱰᱮ ᱵᱟᱡᱷᱟᱜ ᱜᱮᱭᱟ, ᱚᱱᱟ ᱨᱮ ᱦᱤᱡᱩᱜ ᱜᱮᱭᱟ᱾ ᱚᱱᱟ ᱠᱷᱟᱹᱛᱤᱨ ᱛᱮᱜᱮ ᱥᱟᱭᱮᱱᱴᱤᱯᱷᱤᱠ ᱴᱮᱢᱯᱟᱨᱟᱢᱮᱱᱴ ᱫᱚ ᱡᱟᱦᱟᱸ ᱚᱞᱚᱠᱤᱠ ᱜᱟᱞᱢᱟᱨᱟᱣ ᱞᱟᱹᱭ ᱦᱩᱭᱩᱜ ᱠᱟᱱᱟ, ᱱᱚᱰᱮ ᱯᱨᱚᱡᱩᱠᱛᱤ ᱵᱤᱜᱽᱜᱟᱱ ᱨᱮᱱᱟᱜ ᱜᱟᱞᱢᱟᱨᱟᱣ ᱜᱮ ᱟᱹᱣᱨᱤ ᱵᱚ ᱞᱟᱹᱭᱟ᱾ ᱱᱚᱰᱮ ᱩᱱᱟᱹᱜ ᱫᱷᱟᱹᱨᱤᱡ ᱢᱟ ᱪᱟᱞᱟᱣ ᱜᱮ ᱟᱹᱣᱨᱤ ᱵᱚ ᱪᱟᱞᱟᱜ᱾ ᱥᱟᱭᱮᱱᱴᱤᱯᱷᱤᱠ ᱴᱮᱢᱯᱟᱨᱟᱢᱮᱱᱴ ᱨᱮᱜᱮ ᱵᱚ ᱜᱚᱝᱠᱮ, ᱟᱹᱞᱤᱧ ᱞᱟᱹᱭ ᱦᱚᱪᱚ ᱞᱤᱧ ᱵᱮᱱ᱾ ᱟᱵᱮᱱ ᱵᱮᱱ ᱞᱟᱹᱭᱫᱟ ᱡᱮ ᱟᱵᱚᱣᱟᱜ ᱩᱯᱨᱩᱢ ᱫᱚ ᱫᱚᱦᱚ ᱞᱟᱹᱠᱛᱤ ᱵᱟᱹᱱᱩᱜᱼᱟ, ᱢᱮᱨᱚᱢ ᱰᱟᱹᱝᱨᱤ ᱡᱮᱢᱚᱱ ᱢᱮᱱᱟᱜ ᱠᱚᱣᱟ ᱚᱱᱠᱟ ᱞᱮᱠᱟ ᱵᱚᱱ ᱡᱤᱵᱽ ᱡᱤᱭᱟᱹᱞᱤ ᱞᱮᱠᱟ ᱵᱚᱱ ᱡᱤᱵᱚᱱ ᱵᱚᱱ ᱠᱷᱟᱸᱰᱟᱣᱟ, ᱦᱮᱸ ᱥᱮ? ᱦᱮᱸ ᱥᱮ, ᱱᱚᱣᱟ ᱜᱮᱛᱚ ᱵᱮᱱ ᱞᱟᱹᱭ ᱦᱚᱪᱚᱭᱮᱫᱟ? ᱚᱠᱚᱭ ᱞᱟᱹᱭ ᱠᱮᱫᱟ? ᱚᱠᱚᱭ ᱞᱟᱹᱭ ᱠᱮᱫᱟ? ᱢᱤᱫᱴᱮᱱ ᱢᱟᱹᱱᱢᱤᱭᱟᱜ ᱩᱯᱨᱩᱢ, ᱢᱤᱫᱴᱮᱱ ᱩᱯᱨᱩᱢ ᱵᱟᱝ, ᱚᱱᱟ ᱜᱮᱛᱚ ᱵᱷᱩᱞ ᱵᱮᱠᱠᱷᱟ ᱦᱩᱭᱩᱜ ᱠᱟᱱᱟ᱾ ᱢᱤᱫᱴᱮᱱ ᱢᱟᱹᱱᱢᱤᱭᱟᱜ ᱩᱯᱨᱩᱢ ᱚᱠᱟᱴᱟᱜ ᱠᱷᱟᱹᱛᱤᱨ ᱛᱮ ᱢᱤᱫᱴᱮᱱ ᱢᱟᱹᱱᱢᱤᱭᱟᱜ ᱩᱯᱨᱩᱢ ᱛᱟᱦᱮᱸ ᱫᱟᱲᱮᱭᱟᱜᱼᱟ? ᱢᱤᱫᱴᱮᱱ ᱢᱟᱹᱱᱢᱤ ᱫᱚ, ᱢᱟᱹᱱᱢᱤᱭᱟᱜ ᱩᱯᱨᱩᱢ ᱫᱚ ᱪᱮᱫ? ᱞᱟᱹᱭ ᱢᱮ᱾ ᱦᱮᱸ, ᱢᱟᱹᱱᱢᱤᱭᱟᱜ ᱩᱯᱨᱩᱢ ᱫᱚ ᱪᱤᱠᱟᱹ ᱛᱮᱵᱮᱱ ᱵᱩᱡᱟ? ᱟᱵᱮᱱ ᱢᱤᱫᱴᱮᱱ ᱵᱟᱝᱜᱟᱞᱤ ᱪᱤᱠᱟᱹ ᱛᱮᱵᱮᱱ ᱩᱨᱩᱢᱮᱭᱟ ᱢᱤᱫᱴᱮᱱ ᱦᱤᱱᱫᱩ ᱠᱟᱱᱟᱭ ᱢᱮᱱᱛᱮ? ᱟᱨᱦᱚᱸ ᱚᱸᱰᱮ ᱜᱮᱢ ᱤᱫᱤᱭᱮᱜᱼᱟ᱾ ᱦᱮᱸ᱾ ᱟᱨᱮ, ᱟᱨᱮ ᱤᱧ ᱚᱱᱟ ᱛᱮᱜᱮ ᱛᱚ ᱯᱷᱮᱨ ᱤᱧ ᱠᱨᱚᱥ ᱠᱚᱥᱪᱮᱱ ᱢᱮᱭᱟ, ᱯᱷᱮᱨ ᱯᱨᱚᱵᱞᱮᱢ ᱨᱮ ᱦᱤᱡᱩᱜᱼᱟ᱾ ᱤᱧ ᱢᱮᱱᱫᱟ ᱟᱢ ᱡᱚᱠᱷᱚᱱ ᱵᱞᱟᱰ ᱫᱚᱨᱠᱟᱨᱟᱢ ᱠᱟᱱᱟ, ᱩᱱᱨᱮ ᱪᱮᱫ ᱟᱢ ᱚᱱᱟᱢ ᱠᱷᱚᱡᱚᱜ ᱠᱟᱱᱟ ᱡᱮ ᱤᱧᱟᱹᱜ ᱩᱯᱨᱩᱢᱤᱡ ᱦᱚᱲ ᱜᱮ ᱫᱚᱨᱠᱟᱨᱟ, ᱤᱧ ᱦᱤᱱᱫᱩ ᱢᱩᱥᱞᱤᱢᱟᱜ ᱢᱟᱭᱟᱢ ᱵᱟᱝ ᱫᱚᱨᱠᱟᱨᱤᱧᱟ, ᱤᱧ ᱱᱚᱣᱟ ᱵᱟᱹᱧ ᱮᱠᱥᱮᱯᱴ ᱮᱜᱼᱟ, ᱱᱚᱣᱟ ᱢᱟᱭᱟᱢ ᱵᱞᱟᱰ ᱤᱧ ᱵᱟᱹᱧ ᱦᱟᱛᱟᱣᱟ? ᱩᱱ ᱨᱮᱫᱚ ᱟᱢ ᱵᱟᱢ ᱯᱟᱸᱡᱟᱭᱟ, ᱟᱢᱟᱜ ᱫᱷᱚᱨᱚᱢ ᱵᱟᱢ ᱯᱟᱸᱡᱟᱭᱟ, ᱡᱟᱹᱛᱤ ᱵᱟᱢ, ᱱᱟᱥᱮᱭᱟᱜ ᱞᱚᱡᱤᱠ ᱨᱮᱱᱟᱜ ᱠᱟᱛᱷᱟᱧ ᱞᱟᱹᱭᱫᱟ, ᱞᱚᱡᱤᱠ ᱨᱮᱱᱟᱜ ᱠᱟᱛᱷᱟᱧ ᱞᱟᱹᱭᱫᱟ, ᱡᱟᱦᱟᱸ ᱞᱚᱡᱤᱠ ᱨᱮᱱᱟᱜ ᱠᱟᱛᱷᱟᱧ ᱞᱟᱹᱭᱫᱟ, ᱡᱟᱦᱟᱸ ᱞᱚᱡᱤᱠ ᱨᱮᱱᱟᱜ ᱠᱟᱛᱷᱟᱧ ᱞᱟᱹᱭᱫᱟ, ᱤᱧ ᱞᱟᱹᱭ ᱯᱩᱨᱟᱹᱣ ᱞᱟᱹᱜᱤᱫ, ᱤᱧ ᱞᱟᱹᱭ ᱯᱩᱨᱟᱹᱣ ᱞᱟᱹᱜᱤᱫ, ᱤᱧ ᱞᱟᱹᱭ ᱯᱩᱨᱟᱹᱣ ᱞᱟᱹᱜᱤᱫ, ᱢᱤᱫᱴᱮᱱ ᱩᱯᱨᱩᱢ ᱡᱚᱠᱷᱚᱱ ᱚᱱᱟ ᱵᱟᱝᱟ, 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 ᱤᱧ ᱞᱚᱡᱤᱠ ᱨᱮᱱᱟᱜ ᱠᱟᱛᱷᱟ ᱜᱤᱧ ᱞᱟᱹᱭᱫᱟ᱾ ᱢᱤᱫᱴᱮᱱ ᱢᱟᱹᱱᱢᱤ ᱡᱚᱠᱷᱚᱱ ᱟᱢᱟᱜ ᱩᱯᱨᱩᱢ ᱨᱮᱱᱟᱜ ᱤᱱᱟᱹᱜ ᱜᱮ ᱟᱢᱟᱜ, ᱵᱟᱵᱟ, ᱤᱧ ᱡᱟᱦᱟᱸᱧ ᱞᱟᱹᱭ ᱦᱚᱪᱚᱭᱮᱫᱟ, ᱤᱧ ᱯᱩᱨᱟᱹ ᱦᱚᱪᱚᱧ ᱢᱮᱥᱮ, ᱟᱢ ᱞᱟᱹᱭ ᱢᱮᱥᱮ᱾ ᱪᱮᱫ ᱦᱚᱸ ᱯᱨᱚᱵᱞᱮᱢ ᱵᱟᱹᱱᱩᱜᱼᱟ᱾ ᱟᱪᱪᱷᱟ, ᱞᱟᱹᱭ ᱞᱮᱢ, ᱟᱢᱜᱮ, ᱤᱧ ᱢᱤᱭᱩᱴ ᱮᱫᱟ, ᱟᱢ ᱞᱟᱹᱭ ᱞᱮᱢ᱾ ᱢᱟᱱᱮ ᱥᱟᱱᱛᱟᱲ ᱠᱚᱣᱟᱜ ᱩᱯᱨᱩᱢ ᱩᱪᱷᱟᱹᱱ ᱨᱮ ᱱᱩᱱᱟᱹᱜ ᱵᱤᱱ ᱪᱷᱩᱴᱟᱹᱣ ᱠᱟᱱᱟ, ᱢᱟᱱᱮ ᱡᱟᱦᱟᱸ ᱵᱤᱱ ᱪᱷᱩᱴᱟᱹᱣ ᱠᱟᱱᱟ ᱥᱮ, ᱢᱟᱱᱮ ᱡᱷᱚᱛᱚ ᱦᱚᱲᱟᱜ ᱜᱮ ᱩᱯᱨᱩᱢ ᱫᱚ ᱢᱮᱱᱟᱜ ᱛᱟᱠᱚᱣᱟ, ᱥᱟᱭᱮᱱᱴᱤᱥᱴ ᱡᱷᱚᱛᱚ ᱠᱚ ᱢᱮᱱᱟᱜ, ᱡᱷᱚᱛᱚ ᱦᱚᱲ ᱜᱮ ᱢᱮᱱᱟᱜ ᱠᱚᱣᱟ, ᱦᱮᱸ ᱥᱮ, ᱨᱮᱥᱱᱟᱞᱤᱥᱴ ᱠᱚ ᱠᱚᱨᱟᱣᱮᱫ ᱜᱮᱭᱟ, ᱦᱮᱸ ᱥᱮ᱾ ᱛᱚ ᱩᱱᱠᱩ ᱫᱚ ᱡᱷᱚᱛᱚ ᱠᱚ ᱠᱚᱨᱟᱣ ᱮᱫᱟ, ᱨᱮᱥᱱᱟᱞᱤᱥᱴ ᱠᱚ ᱠᱚᱨᱟᱣ ᱮᱫᱟ, ᱟᱠᱚᱣᱟᱜ ᱫᱷᱟᱨᱢᱤᱠ ᱦᱚᱸᱠᱚ ᱯᱨᱚᱪᱟᱨ ᱮᱫᱟ᱾ ᱟᱵᱮᱱ ᱫᱚ ᱢᱟᱱᱮ ᱡᱷᱚᱛᱚ ᱵᱮᱱ ᱢᱩᱪᱷᱟᱹᱣ ᱥᱟᱱᱟᱭᱮᱫ ᱵᱮᱱᱟ, ᱵᱚᱸᱜᱟ ᱵᱩᱨᱩ ᱦᱚᱸ ᱢᱩᱪᱷᱟᱹᱣ ᱥᱟᱱᱟᱭᱮᱫ ᱵᱮᱱᱟ, ᱵᱚᱸᱜᱟ ᱵᱩᱨᱩ ᱚᱠᱟᱨᱮ, ᱚᱠᱟᱨᱮ, ᱚᱠᱚᱭᱴᱟᱜ ᱥᱟᱭᱮᱱᱴᱤᱥᱴ, ᱢᱟᱱᱮ ᱚᱠᱚᱭᱴᱟᱜ ᱨᱮᱥᱱᱟᱞ ᱤᱭᱟᱹ ᱫᱚ ᱯᱟᱸᱡᱟ ᱥᱟᱱᱟᱭᱮ ᱠᱟᱱᱟ? ᱚᱠᱚᱭᱟᱜ ᱠᱟᱛᱷᱟᱢ ᱞᱟᱹᱭᱫᱟ? ᱢᱟᱭᱠᱮᱞᱟᱜ ᱠᱟᱛᱷᱟᱢ ᱞᱟᱹᱭᱫᱟ? ᱚᱠᱚᱭᱟᱜ ᱠᱟᱛᱷᱟᱢ ᱞᱟᱹᱭᱫᱟ? ᱠᱟᱛᱷᱟ ᱡᱟᱦᱟᱸ ᱦᱩᱭᱩᱜ ᱠᱟᱱᱟ, ᱮᱴᱟᱜ ᱡᱟᱹᱛᱤ ᱨᱮᱱ ᱡᱟᱦᱟᱸᱭ ᱢᱮᱱᱟᱜ ᱠᱚᱣᱟ, ᱩᱱᱠᱩᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱚ ᱢᱟᱱᱟᱣ ᱮᱫᱟ, ᱦᱮᱸ ᱥᱮ? ᱚᱠᱚᱭᱴᱟᱜ ᱞᱟᱹᱭᱟ? ᱡᱟᱦᱟᱸ ᱛᱤᱱᱟᱹᱜ ᱟᱢ ᱵᱟᱲᱟᱭ ᱵᱟᱢ ᱵᱟᱲᱟᱭᱟ, ᱟᱢ, ᱤᱧ ᱞᱟᱹᱭ ᱫᱟ ᱛᱚ, ᱟᱢ ᱨᱮᱥᱱᱟᱞ ᱣᱟᱨᱞᱰ ᱧᱮᱞ ᱢᱮ, ᱥᱚᱛᱭᱮᱨ ᱥᱚᱱᱫᱷᱟᱱᱮ, ᱚᱱᱟ ᱪᱮᱱᱮᱞ ᱨᱮ ᱧᱮᱞ ᱢᱮ, ᱚᱸᱰᱮ ᱤᱧ ᱞᱟᱹᱭᱟᱢ ᱠᱟᱱᱟ, ᱤᱧ ᱞᱟᱹᱭᱟᱢ ᱠᱟᱱᱟ ᱥᱮ, ᱤᱧ ᱞᱟᱹᱭᱟᱢ ᱠᱟᱱᱟ, ᱟᱢ ᱟᱨᱚᱧ ᱥᱚᱡᱷᱮᱭᱟᱢ ᱠᱟᱱᱟ, ᱤᱧ ᱞᱟᱹᱭᱟᱢ ᱠᱟᱱᱟ, ᱟᱢᱟᱜ ᱵᱟᱲᱟᱭ ᱞᱟᱹᱜᱤᱫ ᱛᱮ᱾ ᱡᱟᱦᱟᱸ ᱛᱤᱱᱟᱹᱜ ᱪᱟᱦᱮ ᱦᱤᱱᱫᱩ ᱨᱮᱱ ᱠᱟᱱᱟ ᱠᱚ, ᱦᱤᱱᱫᱩ ᱨᱮᱱ ᱦᱚᱸ ᱨᱮᱥᱱᱟᱞ ᱟᱹᱰᱤ ᱜᱟᱱ ᱢᱮᱱᱟᱜ ᱟᱠᱟᱫ ᱠᱚᱣᱟ, ᱡᱟᱦᱟᱸ ᱫᱚ ᱟᱠᱚᱣᱟᱜ ᱨᱤᱯᱷᱚᱨᱢ ᱨᱮᱱᱟᱜ ᱠᱚ ᱠᱩᱨᱩᱢᱩᱴᱩ ᱟᱠᱟᱫᱟ᱾ ᱠᱚᱥᱪᱮᱱ ᱠᱚ ᱫᱟᱜᱟᱣᱮᱫᱼᱟ, ᱟᱨ ᱱᱤᱱᱟᱹᱜ ᱠᱚ ᱠᱨᱤᱴᱤᱥᱟᱭᱤᱡ ᱮᱫᱟ ᱥᱮ, ᱚᱱᱟ ᱡᱩᱫᱤᱢ ᱟᱸᱡᱚᱢ ᱞᱮᱠᱷᱟᱱ ᱵᱚᱦᱚᱜ ᱵᱟᱹᱲᱤᱡᱚᱜ ᱛᱟᱢᱟ᱾ ᱢᱩᱥᱞᱤᱢ ᱨᱮ ᱨᱮᱥᱱᱟᱞᱤᱥᱴ ᱡᱟᱦᱟᱸᱭ ᱢᱮᱱᱟᱜ ᱟᱠᱟᱫ ᱠᱚᱣᱟ, ᱦᱮᱸ ᱥᱮ, ᱛᱚ ᱩᱱᱠᱩ ᱠᱚ ᱢᱟ ᱱᱤᱛᱚᱜ ᱢᱟᱱᱮ ᱪᱮᱫ ᱤᱧ ᱢᱮᱱᱟ, ᱩᱱᱠᱩ ᱧᱩᱛᱩᱢ ᱛᱮ ᱢᱟᱱᱮ ᱡᱟᱦᱟᱸ ᱨᱮᱜᱮ ᱠᱚ ᱧᱟᱢᱮᱭᱟ ᱚᱸᱰᱮ ᱜᱮ ᱠᱩᱴᱟᱹᱢ ᱜᱚᱡᱮᱭᱟ ᱥᱮ ᱢᱟᱜᱮᱭᱟ ᱠᱚ, ᱚᱱᱠᱟᱱᱟᱜ ᱠᱟᱛᱷᱟ ᱪᱟᱹᱞᱩᱜ ᱠᱟᱱᱟ᱾ ᱩᱱᱠᱩ ᱨᱤᱯᱷᱚᱨᱢ ᱨᱮ ᱢᱮᱱᱟᱜ ᱟᱠᱟᱫ ᱠᱚᱣᱟ, ᱟᱹᱰᱤ ᱜᱟᱱ ᱥᱟᱸᱜᱮ ᱢᱮᱱᱟᱜ ᱟᱠᱟᱫ ᱠᱚᱣᱟ᱾ ᱟᱵᱚ ᱥᱟᱱᱛᱟᱲ ᱨᱮᱢᱟ ᱚᱱᱟ ᱢᱟ ᱢᱟᱱᱮ ᱵᱟᱝ ᱞᱮᱠᱟ ᱜᱮ ᱢᱮᱱᱟᱜ ᱟᱠᱟᱫ᱾ ᱤᱧ ᱢᱤᱫ ᱜᱷᱟᱹᱲᱤᱡ ᱞᱟᱦᱟ ᱨᱮᱧ ᱞᱟᱹᱭᱮᱫ ᱛᱟᱦᱮᱸᱜᱼᱟ ᱵᱟᱝ, ᱡᱮᱢᱚᱱ ᱱᱤᱛᱚᱜ ᱱᱚᱜᱼᱚᱭ ᱜᱚᱝᱠᱮ ᱥᱚᱫᱚᱨ ᱟᱠᱟᱱᱟᱭ, ᱠᱨᱤᱴᱤᱠᱟᱞ ᱛᱷᱤᱝᱠᱤᱝ ᱜᱚᱝᱠᱮ ᱞᱟᱹᱭ ᱵᱮᱱ ᱧᱮᱞᱮᱫ ᱛᱟᱦᱮᱸᱫ ᱛᱮ ᱡᱚᱲᱟᱣ ᱮᱱᱟᱭ, ᱵᱩᱡᱽ ᱧᱟᱢ ᱠᱮᱫᱟ᱾ ᱟᱨ ᱵᱟᱝᱠᱷᱟᱱ ᱜᱚᱝᱠᱮ ᱵᱟᱭ ᱥᱚᱫᱚᱨ ᱠᱟᱱ ᱛᱟᱦᱮᱸᱫ, ᱟᱢ ᱢᱟ ᱵᱩᱡᱷᱟᱹᱣ ᱜᱮ ᱵᱟᱢ ᱵᱩᱡᱷᱟᱹᱣ ᱧᱟᱢ ᱠᱮᱭᱟ᱾ ᱤᱧᱟᱹᱜ ᱱᱚᱰᱮ ᱦᱩᱭᱩᱜ ᱠᱟᱱᱟ, ᱡᱩᱫᱤ ᱢᱤᱫᱴᱮᱱ ᱢᱟᱹᱱᱢᱤᱭᱟᱜ ᱩᱯᱨᱩᱢ ᱡᱩᱫᱤ ᱚᱱᱟ ᱠᱚᱜᱮ ᱠᱟᱱᱟ, ᱛᱟᱦᱚᱞᱮ ᱱᱚᱣᱟ ᱦᱚᱸ ᱡᱟᱹᱨᱩᱲ ᱛᱟᱦᱮᱸ ᱞᱟᱹᱠᱛᱤ ᱛᱟᱦᱮᱸ ᱞᱮᱱᱟ ᱡᱮ ᱤᱱ ᱠᱮᱥ ᱡᱩᱫᱤ ᱡᱟᱦᱟᱸᱭ ᱦᱚᱲ ᱮᱠᱥᱤᱰᱮᱱᱴ ᱦᱩᱭᱱᱟᱭ, ᱮᱱᱠᱷᱟᱱ ᱢᱟᱭᱟᱢ ᱞᱟᱹᱠᱛᱤᱜ ᱠᱷᱟᱱ ᱫᱚ ᱛᱟᱦᱚᱞᱮ ᱪᱮᱫ ᱚᱸᱰᱮ ᱩᱱᱤ ᱚᱱᱟ ᱫᱤᱠᱩ ᱯᱩᱥᱤ ᱚᱱᱟ ᱯᱟᱸᱡᱟᱭᱟᱭ ᱡᱮ ᱫᱤᱠᱩ ᱨᱮᱱᱟᱜ ᱠᱟᱱᱟ, ᱢᱩᱥᱞᱟᱹᱣᱟᱜ ᱠᱟᱱᱟ, ᱤᱧ ᱫᱚ ᱚᱱᱟ ᱵᱟᱹᱧ ᱮᱠᱥᱮᱯᱴᱟ? ᱥᱮ ᱚᱱᱟᱨᱮ ᱩᱱᱨᱮ ᱯᱟᱸᱡᱟᱭᱟᱭ? ᱯᱩᱨᱟᱹᱣ ᱞᱟᱹᱜᱤᱫ᱾ ᱟᱹᱞᱤᱧ ᱞᱟᱹᱭ ᱦᱚᱪᱚ ᱟᱹᱞᱤᱧ ᱵᱮᱱ ᱜᱚᱢᱠᱮ᱾ ᱳᱠᱮ, ᱟᱹᱞᱤᱧ ᱟᱵᱮᱱᱟᱜ ᱞᱤᱧ ᱮᱠᱥᱮᱯᱴ ᱠᱮᱫ ᱛᱟᱵᱮᱱᱟ᱾ ᱴᱷᱤᱠ ᱜᱮᱭᱟ᱾ ᱟᱪᱪᱷᱟ, ᱢᱟ ᱞᱟᱹᱭ ᱢᱮ᱾ ᱟᱪᱪᱷᱟ, ᱢᱟ ᱞᱟᱹᱭ ᱢᱮ, ᱤᱧ ᱢᱤᱭᱩᱴ ᱨᱮᱜᱮᱧ ᱞᱟᱹᱭ ᱢᱮ᱾ ᱥᱟᱱᱟᱢ ᱦᱚᱲ ᱨᱮᱥᱱᱟᱞᱤᱥᱴ ᱵᱚᱱ ᱵᱮᱱᱟᱣ ᱮᱱᱟ, ᱦᱮᱸ, ᱳᱠᱮ, ᱞᱤᱧ ᱢᱟᱱᱟᱣ ᱠᱟᱫᱟ, ᱦᱮᱸ ᱥᱮ? ᱥᱟᱱᱟᱢ ᱥᱟᱱᱛᱟᱲ ᱵᱚᱱ ᱵᱮᱱᱟᱣ, ᱥᱟᱱᱛᱟᱲ ᱥᱩᱫᱷᱩ ᱜᱮ, ᱦᱮᱸ ᱥᱮ? ᱥᱟᱱᱛᱟᱲ ᱥᱩᱫᱷᱩ ᱵᱚᱱ ᱵᱮᱱᱟᱣ ᱮᱱᱟ, ᱟᱨ ᱩᱱᱠᱩᱣᱟᱜ ᱫᱚ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱮᱢ ᱱᱮᱢᱟᱪᱟᱨ, ᱟᱠᱚᱣᱟᱜ ᱩᱯᱨᱩᱢ ᱥᱟᱱᱟᱢ ᱠᱤᱪᱷᱩ ᱛᱟᱦᱮᱸᱭᱮᱱᱟ᱾ ᱛᱟᱣ ᱟᱵᱚ ᱫᱚ ᱪᱮᱫ ᱞᱮᱠᱟ ᱵᱚᱱ ᱛᱟᱦᱮᱸᱭᱮᱱᱟ? ᱜᱟᱹᱭ ᱰᱟᱝᱨᱟ, ᱜᱟᱹᱰᱤ ᱤᱭᱟᱹ ᱞᱮᱠᱟ, ᱦᱮᱸ ᱥᱮ? ᱜᱟᱹᱲᱤ ᱞᱮᱠᱟ, ᱦᱮᱸ ᱥᱮ ᱵᱟᱝ ᱜᱚᱢᱠᱮ? ᱪᱮᱫ ᱵᱮᱱ ᱞᱟᱹᱭᱟ? ᱛᱚ ᱢᱟᱱᱮ ᱡᱟᱦᱟᱸ ᱡᱤᱱᱤᱥ ᱟᱹᱞᱤᱧ ᱚᱠᱚᱭ ᱞᱟᱹᱭᱟᱫ ᱢᱮᱭᱟ? ᱚᱠᱚᱭ ᱞᱟᱹᱭᱟᱫ ᱢᱮᱭᱟ? ᱵᱟᱵᱟ, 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 ᱟᱢ ᱚᱱᱟ ᱵᱟᱨ ᱵᱟᱨ ᱱᱚᱣᱟᱢ ᱞᱟᱹᱭᱫᱟ, ᱟᱢ ᱱᱚᱣᱟ ᱵᱟᱨ ᱵᱟᱨᱮᱢ ᱞᱟᱹᱭᱫᱟ ᱡᱮ ᱚᱱᱟ ᱣᱤᱫᱟᱣᱩᱴ ᱟᱵᱚ ᱜᱟᱹᱭ ᱰᱟᱹᱝᱨᱤ ᱞᱮᱠᱟ ᱵᱚ ᱛᱟᱦᱮᱱᱟ, ᱚᱠᱚᱭ ᱞᱟᱹᱭᱟᱫ ᱢᱮᱭᱟ? ᱛᱚ ᱚᱱᱟ ᱫᱚ ᱵᱩᱡᱩᱜ ᱠᱟᱱᱟ, ᱛᱚ ᱚᱱᱟ ᱫᱚ ᱞᱟᱹᱭ ᱨᱮᱱᱟᱜ ᱪᱮᱫ ᱵᱟᱹᱱᱩᱜᱼᱟ᱾ ᱟᱵᱮᱱ ᱢᱟᱵᱮᱱ ᱵᱩᱡᱽ ᱫᱟᱲᱮᱭᱟᱜ ᱠᱟᱱᱟ, ᱦᱚᱲ ᱫᱤᱥᱚᱢ ᱦᱚᱲ ᱠᱚ ᱵᱩᱡᱽ ᱫᱟᱲᱮᱭᱟᱜ ᱠᱟᱱᱟ᱾ ᱵᱟᱝᱟ, ᱱᱚᱣᱟ ᱵᱷᱩᱞ ᱵᱮᱠᱠᱷᱟ ᱠᱟᱱᱟ, ᱵᱷᱩᱞ ᱵᱮᱠᱠᱷᱟ ᱠᱟᱱᱟ᱾ ᱚᱠᱚᱭᱴᱟᱜ ᱞᱟᱹᱭᱮᱫ ᱢᱮᱭᱟ? ᱟᱵᱮᱱᱟᱜ ᱵᱷᱩᱞ ᱵᱮᱠᱠᱷᱟ ᱠᱟᱱᱟ ᱜᱚᱢᱠᱮ, ᱱᱚᱣᱟ ᱟᱵᱮᱱᱟᱜ ᱡᱟᱦᱟᱸ ᱩᱫᱽᱫᱮᱥ, ᱱᱚᱣᱟ ᱴᱷᱤᱠ ᱥᱚᱴᱷᱤᱠ ᱵᱟᱝ ᱠᱟᱱ ᱛᱟᱵᱮᱱᱟ᱾ ᱟᱨᱮ ᱠᱳᱱᱳ ᱵᱟᱹᱵᱩ, ᱤᱧ ᱞᱟᱹᱭᱟᱢ ᱠᱟᱱᱟ, ᱱᱚᱣᱟ ᱵᱷᱩᱞ ᱵᱮᱠᱠᱷᱟ ᱠᱟᱱᱟ᱾ ᱚᱱᱟ ᱣᱤᱫᱟᱣᱩᱴ ᱫᱚ ᱰᱟᱹᱝᱨᱤ ᱞᱮᱠᱟ ᱫᱚ ᱵᱟᱝ, ᱵᱚᱨᱚᱝ ᱚᱱᱟ ᱨᱮ ᱰᱟᱹᱝᱨᱤ ᱞᱮᱠᱟ ᱢᱮᱱᱟᱭ ᱠᱟᱫᱮᱭᱟ᱾ ᱛᱷᱤᱨ ᱛᱟᱦᱮᱸ ᱠᱟᱛᱮ ᱟᱪᱪᱷᱟ, ᱠᱨᱤᱴᱤᱠᱟᱞ ᱜᱚᱢᱠᱮ, ᱟᱵᱮᱱ ᱠᱟᱹᱴᱤᱡ, ᱠᱨᱤᱴᱤᱠᱟᱞ ᱜᱚᱢᱠᱮ, ᱟᱵᱮᱱ ᱠᱟᱹᱴᱤᱡ ᱵᱮᱱ ᱞᱟᱹᱭᱟ? ᱦᱚᱸ, ᱱᱟᱥᱮᱱᱟᱜ ᱫᱮᱠᱷᱚ, ᱨᱮᱥᱱᱟᱞ ᱱᱚᱝᱠᱟᱱᱟᱜ ᱡᱤᱱᱤᱥ ᱠᱟᱱᱟ, ᱛᱚᱨᱠᱵᱟᱫᱤ ᱠᱟᱱᱟ, ᱛᱚᱨᱠᱥᱤᱞ ᱨᱮ ᱥᱮᱱ ᱞᱮᱱᱠᱷᱟᱱ, ᱟᱸᱡᱚᱢᱚᱜ ᱠᱟᱱᱟ ᱪᱮ ᱤᱧᱟᱹᱜ? ᱟᱸᱡᱚᱢᱚᱜ ᱠᱟᱱᱟ ᱪᱮ? ᱦᱳᱭ, ᱱᱚᱣᱟ ᱫᱮᱠᱷᱚ, ᱱᱚᱣᱟ ᱫᱚ ᱢᱤᱫᱴᱟᱝ ᱡᱟᱦᱟᱸ ᱨᱮᱥᱱᱟᱞ ᱨᱮᱱᱟᱜ ᱱᱟᱦᱟᱜ ᱰᱤᱴᱮᱞᱥ ᱥᱟᱶᱛᱟ ᱥᱟᱱᱛᱟᱲ ᱱᱟᱦᱟᱜ ᱧᱮᱞ ᱧᱚᱜ ᱵᱤᱱ, ᱚᱱᱟ ᱪᱮᱫ ᱠᱟᱱᱟ ᱯᱩᱨᱟᱹ ᱵᱩᱡᱷᱟᱹᱣ ᱧᱚᱜ ᱵᱤᱱ᱾ ᱚᱱᱟ ᱫᱚ ᱥᱤᱠᱠᱷᱤᱛ ᱨᱮᱱᱟᱜ ᱢᱤᱫᱴᱟᱝ ᱯᱟᱨᱴ ᱠᱟᱱ ᱜᱮᱭᱟ, ᱥᱤᱠᱠᱷᱟ ᱨᱮᱱᱟᱜ ᱯᱟᱨᱴ ᱠᱟᱱ ᱜᱮᱭᱟ ᱱᱚᱣᱟ ᱫᱚ᱾ ᱡᱮ ᱚᱱᱠᱟ ᱵᱟᱝᱟ ᱡᱮ ᱱᱚᱣᱟ ᱟᱣᱩᱴ ᱚᱯᱷ ᱤᱭᱟᱹ ᱠᱟᱱᱟ, ᱡᱮ ᱜᱟᱹᱭ ᱰᱟᱝᱨᱤ ᱪᱮ ᱯᱚᱥᱩ ᱵᱚ ᱵᱮᱱᱟᱜᱼᱟ ᱪᱮ ᱚᱱᱠᱟᱱ ᱡᱤᱱᱤᱥ ᱫᱚ ᱵᱟᱝ ᱠᱟᱱᱟ᱾ ᱛᱮᱦᱮᱧ ᱥᱟᱭᱮᱱᱥ ᱧᱮᱞ ᱞᱮᱠᱷᱟᱱ ᱫᱚ ᱵᱞᱟᱰ ᱨᱤᱞᱮᱥᱚᱱ ᱨᱮ ᱵᱟᱯᱞᱟᱜ ᱫᱚ ᱟᱹᱰᱤ ᱰᱮᱧᱡᱟᱨ ᱠᱷᱟᱛᱟᱨᱱᱟᱠ ᱟᱣᱩᱴᱯᱩᱴ ᱚᱰᱚᱠᱚᱜᱼᱟ᱾ ᱱᱚᱣᱟ ᱡᱟᱦᱟᱸ ᱠᱚ ᱢᱮᱱᱮᱜᱼᱟ ᱡᱮ ᱦᱚᱲ ᱥᱤᱠᱠᱷᱤᱛ ᱞᱮᱱᱠᱷᱟᱱ ᱫᱚ ᱜᱟᱹᱭ ᱰᱟᱝᱨᱟ ᱠᱚ ᱵᱮᱱᱟᱜᱼᱟ, ᱤᱭᱟᱹ ᱟᱠᱚ᱾ ᱥᱤᱠᱠᱷᱤᱛ ᱞᱮᱱᱠᱷᱟᱱ ᱫᱚ ᱜᱟᱹᱭ ᱰᱟᱝᱨᱟ ᱪᱮ ᱯᱚᱥᱩ ᱞᱮᱠᱟ ᱱᱟᱦᱟᱜ ᱡᱟᱦᱟᱸ ᱢᱮᱱᱚᱜᱚᱜ ᱠᱟᱱᱟ, ᱩᱱᱠᱩ ᱫᱚ ᱟᱭᱳ ᱵᱟᱭ ᱪᱤᱱᱦᱟᱹᱣ ᱮᱭᱟ᱾ ᱱᱟᱦᱟᱜ ᱢᱚᱱᱮ ᱠᱚᱨᱚ ᱥᱮᱛᱟ ᱦᱩᱭᱮᱱ ᱪᱮ ᱯᱩᱥᱤ᱾ ᱵᱟᱝ, ᱱᱚᱣᱟ ᱠᱟᱛᱷᱟ, ᱱᱚᱣᱟ ᱠᱟᱛᱷᱟ, ᱱᱚᱣᱟ ᱠᱟᱛᱷᱟ ᱠᱩᱠᱞᱤ ᱛᱟᱦᱮᱱ ᱠᱟᱱᱟ, ᱟᱯᱮ ᱴᱷᱮᱱ ᱠᱩᱠᱞᱤ ᱛᱟᱦᱮᱱ ᱠᱟᱱᱟ᱾ ᱦᱚᱸ, ᱞᱟᱹᱭ ᱵᱮᱱ, ᱞᱟᱹᱭ ᱵᱮᱱ᱾ ᱚᱱᱟ ᱠᱩᱠᱞᱤ ᱛᱟᱦᱮᱱ ᱠᱟᱱᱟ, ᱦᱮᱸ᱾ ᱡᱟᱦᱟᱸ ᱡᱤᱱᱤᱥ ᱦᱩᱭᱩᱜ ᱠᱟᱱᱟ, ᱟᱵᱚ ᱫᱚ ᱯᱚᱥᱩ ᱫᱚ ᱵᱟᱝᱞᱤᱧ ᱢᱮᱱ ᱦᱚᱪᱚᱭᱮᱫᱟ, ᱢᱟᱱᱮ ᱯᱚᱥᱩ ᱫᱚ ᱢᱟᱱᱮ ᱪᱮᱫᱟᱜ ᱞᱤᱧ ᱢᱮᱱ ᱦᱚᱪᱚᱭᱮᱫᱟ, ᱚᱱᱟ ᱦᱚᱸ ᱵᱩᱡᱽ ᱨᱮᱱᱟᱜ ᱠᱩᱨᱩᱢᱩᱴᱩᱭ ᱵᱮᱱ᱾ ᱡᱟᱦᱟᱸ ᱡᱤᱱᱤᱥ ᱦᱩᱭᱩᱜ ᱠᱟᱱᱟ, ᱥᱟᱱᱟᱢ ᱡᱟᱹᱛᱤᱭᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱟᱠᱚᱣᱟᱜ ᱩᱯᱨᱩᱢ ᱢᱮᱱᱟᱜᱼᱟ᱾ ᱢᱤᱫᱴᱮᱱ ᱵᱟᱝᱜᱟᱞᱤ ᱩᱨᱩᱢᱮᱭᱟᱢ, ᱟᱢᱟᱜ ᱟᱭᱟᱜ ᱩᱯᱨᱩᱢ ᱫᱚ ᱱᱚᱰᱮ ᱜᱮ, ᱟᱡᱨᱮᱱ ᱵᱚᱸᱜᱟ ᱵᱩᱨᱩ ᱢᱮᱱᱟᱜ ᱠᱚᱣᱟ, ᱱᱤᱭᱚᱢ ᱱᱮᱢᱟᱪᱟᱨ ᱟᱞᱟᱫᱟ ᱢᱮᱱᱟᱜ ᱛᱟᱭᱟ᱾ ᱛᱩᱲᱩᱠᱟᱜ ᱩᱱᱤᱭᱟᱜ ᱟᱞᱟᱫᱟ ᱩᱯᱨᱩᱢ ᱢᱮᱱᱟᱜ ᱛᱟᱭᱟ, ᱵᱚᱸᱜᱟ ᱵᱩᱨᱩ ᱢᱮᱱᱟᱜ ᱠᱚᱛᱮ ᱱᱤᱭᱚᱢ ᱱᱮᱢᱟᱪᱟᱨ ᱟᱞᱟᱫᱟ ᱢᱮᱱᱟᱜ ᱛᱟᱭᱟ᱾ ᱤᱥᱟᱹᱭ ᱥᱮ ᱠᱷᱨᱤᱥᱴᱟᱱ ᱩᱱᱠᱩ ᱟᱞᱟᱫᱟ ᱵᱷᱮᱜᱟᱨ ᱵᱷᱮᱜᱟᱨ ᱜᱮᱛᱟ ᱠᱚᱣᱟ, ᱦᱮᱸ ᱥᱮ? ᱛᱚ ᱚᱱᱠᱟ ᱞᱮᱠᱟ ᱟᱵᱚᱣᱟᱜ ᱡᱟᱦᱟᱸ ᱩᱯᱨᱩᱢ ᱠᱟᱱᱟ, ᱛᱚ ᱚᱱᱠᱟ ᱟᱵᱚᱣᱟᱜ ᱡᱟᱦᱮᱨ ᱵᱚᱸᱜᱟ ᱥᱟᱱᱛᱟᱲ ᱠᱟᱱᱟ ᱵᱚᱱ ᱟᱵᱚ ᱫᱚ, ᱫᱷᱚᱨᱚᱢ ᱠᱚᱨᱚᱢ ᱱᱤᱭᱚᱢ ᱱᱮᱢᱟᱪᱟᱨ ᱞᱟᱹᱭ ᱞᱟᱠᱪᱟᱨ ᱟᱹᱨᱤᱪᱟᱹᱞᱤ ᱢᱮᱱᱟᱜ ᱛᱟᱵᱚᱱᱟ, ᱦᱮᱸ ᱥᱮ? ᱛᱚ ᱚᱱᱟ ᱠᱚ ᱡᱩᱫᱤ ᱵᱟᱝᱵᱚᱱ ᱢᱟᱱᱟᱣᱟ ᱥᱮ ᱚᱱᱟ ᱠᱚ ᱡᱩᱫᱤ ᱵᱟᱝ ᱛᱟᱦᱮᱱ ᱛᱟᱵᱚᱱᱟ ᱟᱵᱚ ᱥᱟᱶ ᱨᱮ, ᱛᱟᱦᱚᱞᱮ ᱛᱚ ᱚᱱᱟ ᱫᱚ ᱪᱤᱠᱟᱹ ᱛᱮᱠᱚ ᱩᱨᱩᱢ ᱵᱚᱱᱟ ᱦᱚᱲ ᱦᱚᱸ? ᱥᱩᱫᱷᱩ ᱴᱟᱭᱴᱮᱞ ᱛᱮᱠᱚ ᱩᱨᱩᱢ ᱵᱚᱱᱟ ᱡᱮ ᱥᱟᱱᱛᱟᱲ ᱠᱟᱱᱟ᱾ ᱢᱤᱫᱴᱮᱱ ᱫᱤᱠᱩ ᱪᱷᱟᱹᱛᱤᱠ ᱦᱚᱸ ᱢᱟᱱᱰᱤ ᱠᱚ ᱞᱟᱹᱭ ᱫᱟᱲᱮᱭᱟᱜᱼᱟ, ᱦᱮᱸ ᱥᱮ? ᱢᱤᱫᱴᱮᱱ ᱛᱩᱲᱩᱠ, ᱢᱟᱱᱮ ᱥᱟᱱᱛᱟᱲ ᱜᱮᱠᱚ ᱢᱚᱦᱚᱢᱢᱚᱫᱚᱜ ᱠᱟᱱᱟ ᱠᱚ, ᱠᱷᱟᱱᱚᱜ ᱠᱟᱱᱟ ᱠᱚ, ᱦᱮᱸ ᱥᱮ? ᱛᱟᱦᱚᱞᱮ ᱩᱱᱠᱩ ᱪᱤᱠᱟᱹ ᱛᱮᱵᱚᱱ ᱩᱨᱩᱢ ᱠᱚᱣᱟ ᱥᱟᱱᱛᱟᱲ ᱠᱟᱱᱟ ᱥᱮ ᱪᱤᱞᱤ ᱠᱟᱱᱟᱭ, ᱦᱮᱸ ᱥᱮ ᱵᱟᱝ? ᱛᱚ ᱱᱚᱣᱟ ᱠᱷᱮᱛᱨᱮ ᱟᱵᱮᱱ ᱪᱮᱫ ᱵᱮᱱ ᱞᱟᱹᱭᱟ ᱜᱚᱝᱠᱮ? ᱞᱟᱹᱭ ᱵᱮᱱ ᱱᱤᱛᱚᱜ᱾ ᱤᱧᱟᱹᱜ ᱱᱚᱣᱟ ᱨᱮᱱᱟᱜ ᱢᱮᱱ ᱠᱟᱛᱷᱟ ᱫᱮᱠᱷᱚ, ᱥᱳᱥᱤᱭᱟᱞ ᱯᱚᱞᱤᱴᱤᱠᱟᱞ ᱱᱚᱣᱟ ᱫᱚ ᱠᱟᱛᱷᱟ ᱠᱟᱱᱟ, ᱯᱚᱞᱤᱴᱤᱠᱟᱞ᱾ ᱟᱵᱚ ᱩᱯᱨᱩᱢ ᱡᱩᱫᱤ ᱵᱚ ᱢᱮᱱᱮᱜᱼᱟ, ᱛᱮᱦᱮᱧ ᱯᱚᱞᱤᱴᱤᱠᱟᱞ ᱡᱤᱱᱤᱥ ᱥᱮᱫ ᱥᱮᱱᱚᱜᱼᱟ ᱱᱚᱣᱟ ᱨᱮᱱᱟᱜ᱾ ᱯᱚᱞᱤᱴᱤᱠᱟᱞ ᱞᱟᱹᱜᱤᱫ ᱛᱮ ᱫᱮᱠᱷᱚ, ᱟᱞᱟᱜᱽ ᱟᱞᱟᱜᱽ ᱫᱮᱥ ᱨᱮ, ᱢᱟᱱᱮ ᱪᱮᱫ, ᱦᱟᱹᱴᱤᱧ, ᱯᱷᱟᱥᱴ ᱡᱩᱫᱤ ᱟᱹᱵᱤᱱ ᱯᱩᱨᱟᱹ ᱵᱤᱱ ᱨᱤᱥᱟᱨᱪᱟ, ᱡᱟᱦᱟᱸ ᱜᱮ ᱡᱚᱛᱚ ᱢᱟᱱᱣᱟ ᱫᱩᱱᱤᱭᱟᱹ ᱨᱮᱱ ᱡᱟᱦᱟᱸ ᱜᱮ ᱢᱟᱱᱣᱟ ᱢᱮᱱᱟᱜ ᱠᱚᱣᱟ, ᱢᱤᱫᱴᱟᱝ ᱟᱵᱚᱣᱟᱜ ᱡᱤᱱ ᱡᱟᱦᱟᱸ ᱦᱩᱭᱩᱜ ᱠᱟᱱᱟ, ᱡᱮᱱᱮᱴᱤᱠᱥ, 99.99 ᱢᱮᱥᱟᱜᱼᱟ ᱱᱚᱣᱟ ᱡᱤᱱ ᱫᱚ᱾ ᱟᱵᱚ ᱡᱟᱦᱟᱸ ᱜᱮᱵᱚ ᱦᱮᱡ ᱟᱠᱟᱱ, ᱥᱮᱞ ᱠᱷᱚᱱ ᱵᱚ ᱰᱮᱵᱷᱞᱚᱯ ᱟᱠᱟᱱ, ᱠᱤ ᱮᱴᱟᱜ ᱡᱤᱵᱽ ᱡᱤᱭᱟᱹᱞᱤ ᱦᱚᱸ, ᱡᱚᱛᱚ ᱵᱚ ᱢᱤᱫ ᱜᱮᱭᱟ᱾ ᱠᱮᱵᱚᱞ ᱱᱚᱣᱟ ᱨᱮᱱᱟᱜ ᱡᱤᱱᱤᱥ ᱫᱚ ᱦᱟᱹᱴᱤᱧ ᱟᱠᱟᱱᱟ ᱵᱚ, ᱚᱠᱛᱚ ᱡᱟᱹᱱᱤᱡ ᱦᱟᱹᱴᱤᱧ ᱟᱠᱟᱱᱟ, ᱡᱟᱹᱛᱤ ᱵᱮᱱᱟᱣ ᱟᱠᱟᱱᱟ, ᱚᱠᱚᱭ ᱫᱷᱚᱨᱚᱢᱮ ᱵᱮᱱᱟᱣ ᱠᱮᱜᱼᱟ, ᱚᱠᱚᱭ ᱤᱭᱟᱹ ᱵᱮᱱᱟᱣ ᱠᱮᱜᱼᱟ, ᱱᱚᱣᱟ ᱫᱚ ᱦᱟᱹᱴᱤᱧ ᱟᱠᱟᱱᱟ ᱵᱚ᱾ ᱛᱮᱦᱮᱧ ᱱᱤᱛᱚᱜ ᱡᱟᱦᱟᱸ ᱨᱮᱥ ᱪᱟᱹᱞᱩᱜ ᱠᱟᱱᱟ, ᱱᱚᱣᱟ ᱵᱤᱱ ᱧᱮᱞᱮᱜᱼᱟ, ᱱᱚᱣᱟ ᱫᱚ ᱯᱚᱞᱤᱴᱤᱠᱟᱞ ᱟᱹᱵᱤᱱ ᱤᱥᱩ ᱛᱮ ᱟᱹᱜᱩ ᱦᱩᱭ ᱟᱵᱚᱱᱟ᱾ ᱨᱮᱥ ᱪᱟᱹᱞᱩᱜ ᱠᱟᱱᱟ, ᱡᱟᱦᱟᱸ ᱫᱷᱚᱨᱚᱢ ᱨᱮᱱᱟᱜ ᱠᱳᱰ ᱵᱤᱱ ᱢᱮᱱᱮᱫ, ᱱᱚᱣᱟ ᱵᱚᱱ ᱢᱮᱱᱮᱫ, ᱱᱚᱣᱟ ᱫᱚ ᱯᱚᱞᱤᱴᱤᱠᱟᱞ ᱤᱭᱟᱹ ᱠᱟᱱᱟ᱾ ᱟᱹᱵᱤᱱ ᱡᱩᱫᱤ ᱵᱤᱱ ᱧᱮᱞᱟ ᱩᱯᱨᱩᱢ, ᱢᱤᱫᱴᱟᱝ ᱯᱚᱞᱤᱴᱤᱠᱟᱞ ᱠᱟᱛᱮ ᱥᱳᱥᱤᱭᱟᱞ ᱯᱚᱞᱤᱴᱤᱠᱟᱞ ᱧᱟᱢᱟ, ᱵᱮᱝᱜᱚᱞᱤ ᱵᱮᱝᱜᱚᱞᱤ ᱵᱮᱱᱟᱣᱮᱱᱟ, ᱛᱮᱞᱜᱩ ᱫᱤᱥᱚᱢ ᱢᱮᱱᱟ, ᱛᱮᱞᱮᱝᱜᱟᱱᱟ ᱵᱮᱱᱟᱣᱮᱱᱟ, ᱦᱟᱱᱟ ᱤᱭᱟᱹ ᱵᱮᱱᱟᱣᱮᱱᱟ, ᱠᱮᱨᱞᱟ, ᱤᱭᱟᱹ, ᱢᱟᱞᱟᱭᱟᱞᱟᱢ ᱛᱮ, ᱠᱚᱱᱱᱚᱲ ᱠᱚᱱᱱᱚᱲ ᱛᱮ, ᱵᱷᱟᱥᱟ ᱡᱟᱹᱱᱤ ᱮᱴᱟᱜ ᱮᱴᱟᱜ ᱵᱮᱱᱟᱣ ᱟᱠᱟᱱᱟ᱾ ᱱᱚᱣᱟ ᱦᱚᱸ ᱧᱮᱞ ᱵᱤᱱ, ᱨᱟᱡᱽᱡᱚ ᱠᱚ ᱢᱚᱨᱟᱴᱷᱟ ᱢᱚᱨᱟᱴᱷᱤ, ᱢᱚᱦᱟᱨᱟᱥᱴᱨᱚ ᱢᱚᱨᱟᱴᱷᱤ, ᱜᱩᱡᱽᱨᱟᱴᱤ ᱜᱩᱡᱽᱨᱟᱴᱤ, ᱱᱚᱣᱟ ᱫᱚ ᱯᱚᱞᱤᱴᱤᱠᱟᱞᱤ ᱢᱤᱫᱴᱟᱝ ᱮᱝᱜᱮᱞ ᱠᱟᱱᱟ᱾ ᱛᱟᱨᱯᱚᱨ ᱱᱤᱛᱚᱜ ᱡᱟᱦᱟᱸ ᱟᱵᱚ ᱯᱚᱞᱤᱴᱤᱠᱟᱞ ᱵᱤᱱ ᱢᱮᱱᱮᱫᱼᱟ ᱡᱮ ᱱᱚᱣᱟ ᱟᱵᱚ ᱵᱚ ᱚᱴᱟᱝᱚᱜᱼᱟ ᱪᱮ ᱪᱟᱵᱟᱜᱼᱟ, ᱤᱭᱟᱹᱜᱼᱟ, ᱱᱚᱣᱟ ᱩᱯᱨᱩᱢ ᱫᱚ ᱧᱮᱞ ᱵᱤᱱ, ᱟᱵᱚ ᱡᱩᱢᱤᱫ ᱨᱮᱱᱟᱜ ᱢᱤᱫᱴᱟᱝ ᱯᱞᱟᱴᱯᱷᱚᱨᱢ ᱟᱹᱜᱩ ᱞᱟᱹᱜᱤᱫ ᱛᱮᱫᱚ ᱴᱷᱤᱠ ᱜᱮᱭᱟ, ᱟᱵᱚ ᱢᱤᱫᱴᱟᱝ ᱟᱭᱰᱤᱭᱳᱞᱚᱡᱤᱠᱟᱞ ᱛᱮ ᱡᱩᱜᱟᱹᱲ ᱦᱩᱭ ᱟᱵᱚᱱᱟ, ᱟᱭᱰᱤᱭᱳᱞᱚᱡᱤᱠᱟᱞ᱾ ᱱᱤᱛᱚᱜ ᱫᱷᱟᱹᱨᱤᱡ ᱚᱱᱠᱟᱱ ᱟᱭᱰᱤᱭᱳᱞᱚᱡᱤᱠᱟᱞ ᱵᱮᱥ ᱟᱵᱚᱣᱟᱜ ᱵᱟᱭ ᱵᱮᱱᱟᱣ ᱟᱠᱟᱱᱟ ᱡᱮ ᱪᱮᱫ ᱞᱮᱠᱟ ᱨᱮᱵᱚ ᱦᱟᱹᱴᱤᱧ ᱦᱟᱹᱴᱤᱧ ᱨᱮᱜᱮ ᱢᱮᱱᱟᱜ ᱵᱚᱱᱟ᱾ ᱥᱴᱮᱴ ᱣᱟᱭᱤᱡ ᱵᱚ ᱦᱟᱹᱴᱤᱧ ᱮᱱᱟ, ᱡᱷᱟᱲᱠᱷᱚᱸᱰ ᱮᱱᱟ ᱵᱚ, ᱵᱤᱦᱟᱨ ᱮᱱᱟ ᱵᱚ, ᱵᱮᱝᱜᱚᱞ ᱮᱱᱟ ᱵᱚ, ᱱᱟᱛᱮ ᱳᱰᱤᱥᱟ ᱮᱱᱟ, ᱱᱟᱛᱮ ᱟᱥᱟᱢ ᱮᱱᱟ, ᱡᱟᱦᱟᱸ ᱜᱮ ᱦᱩᱭ ᱟᱠᱟᱱ᱾ ᱢᱤᱫᱴᱟᱝ ᱥᱴᱮᱴ ᱣᱟᱭᱤᱡ ᱢᱤᱫᱴᱟᱝ ᱟᱵᱚᱣᱟᱜ ᱤᱭᱟᱹ ᱵᱟᱹᱱᱩᱜᱼᱟ, ᱢᱟᱱᱮ ᱪᱮᱫ ᱦᱟᱹᱴᱤᱧ ᱦᱟᱹᱯᱟᱹᱴᱤᱧ ᱨᱮ ᱦᱟᱸᱰᱮ ᱱᱟᱰᱮ ᱢᱮᱱᱟᱜ ᱵᱚᱱᱟ᱾ ᱵᱤᱪᱟᱹᱨ ᱡᱩᱫᱤ ᱤᱱᱟᱹ ᱠᱟᱱᱟ ᱛᱟᱵᱚᱱ, ᱟᱵᱚ ᱵᱤᱪᱟᱹᱨ ᱠᱟᱱᱟ, ᱟᱵᱚ ᱵᱚ ᱨᱚᱲ ᱠᱟᱱᱟ ᱢᱤᱫᱴᱟᱝ ᱞᱮᱝᱜᱩᱭᱮᱡᱽ ᱛᱮ, ᱠᱤᱝᱵᱟ ᱟᱵᱚ ᱡᱩᱫᱤ ᱯᱚᱞᱤᱴᱤᱠᱟᱞ ᱯᱟᱣᱟᱨ ᱵᱚ ᱟᱪᱤᱵᱷ ᱥᱟᱱᱟᱭᱮᱫ ᱵᱚᱱᱟ, ᱮᱱᱠᱷᱟᱱ ᱱᱚᱣᱟ ᱞᱟᱹᱜᱤᱫ ᱫᱚ ᱵᱷᱟᱹᱭ, ᱱᱚᱣᱟ ᱡᱟᱦᱟᱸ ᱵᱮᱥ ᱠᱟᱱᱟ, ᱢᱤᱫ ᱯᱞᱟᱴᱯᱷᱚᱨᱢ ᱛᱮ ᱦᱤᱡᱩᱜ ᱞᱟᱹᱜᱤᱫ ᱛᱮᱠᱷᱟᱱ ᱫᱚ ᱟᱵᱚᱣᱟᱜ ᱢᱤᱢᱤᱫᱴᱟᱝ ᱩᱯᱨᱩᱢ ᱞᱟᱹᱜᱤᱫ ᱛᱮ ᱴᱷᱤᱠ ᱜᱮᱭᱟ, ᱚᱱᱟ ᱫᱚᱨᱠᱟᱨ ᱠᱟᱱᱟ᱾ ᱤᱧᱟᱹᱜ ᱢᱮᱱ ᱫᱚ ᱚᱱᱠᱟ ᱵᱟᱝᱟ ᱡᱮ ᱵᱟᱝᱠᱷᱟᱱ ᱫᱚ ᱤᱭᱟᱹ ᱠᱟᱱᱟ᱾ ᱪᱮᱠᱟᱛᱮ ᱠᱚᱢᱯᱤᱴᱤᱥᱚᱱ ᱡᱩᱜᱽ ᱠᱟᱱᱟ, ᱡᱩᱫᱤ ᱛᱮᱦᱮᱧ ᱡᱩᱫᱤ ᱟᱢ ᱢᱤᱫᱴᱟᱝ ᱯᱚᱞᱤᱴᱤᱠᱟᱞ ᱯᱟᱣᱟᱨ ᱢᱤᱫᱴᱟᱝ ᱵᱟᱢ ᱵᱮᱱᱟᱣ ᱫᱟᱲᱮᱭᱟᱜᱼᱟ ᱛᱮᱦᱮᱧ ᱫᱩᱱᱤᱭᱟᱹ ᱨᱮ, ᱠᱷᱟᱱ ᱟᱨ ᱢᱤᱫ ᱦᱚᱲᱮ ᱞᱮᱵᱮᱫ ᱢᱮᱭᱟ, ᱱᱚᱝᱠᱟ ᱡᱤᱱᱤᱥ ᱤᱭᱟᱹᱜ ᱠᱟᱱᱟ ᱡᱮ ᱚᱠᱚᱭ ᱫᱩᱱᱤᱭᱟᱹ ᱨᱮ ᱚᱠᱚᱭ ᱵᱩᱡᱷᱟᱹᱣ ᱵᱚᱱᱟ ᱨᱮ ᱵᱟᱹᱱᱩᱜ ᱠᱚᱣᱟ ᱱᱤᱛ᱾ ᱠᱟᱛᱷᱟ ᱵᱤᱱ ᱢᱮᱱᱮᱜᱼᱟ, ᱟᱹᱵᱤᱱᱟᱜ ᱦᱚᱸ ᱢᱮᱱᱟᱜᱼᱟ, ᱫᱚᱢ ᱢᱮᱱᱟᱜ ᱜᱮᱭᱟ, ᱚᱱᱠᱟ ᱵᱟᱝᱟ ᱡᱮ ᱵᱟᱹᱞᱤᱧ ᱰᱤᱱᱟᱭᱮᱜᱼᱟ ᱠᱟᱛᱷᱟ ᱫᱚ᱾ ᱛᱮᱦᱮᱧ ᱢᱩᱥᱞᱤᱢ ᱢᱮᱱᱮᱱ, ᱥᱤᱠᱷ ᱦᱩᱭᱮᱱ, ᱡᱟᱦᱟᱸᱭ, ᱵᱟᱹᱠᱤ ᱱᱚᱣᱟ ᱡᱟᱭᱜᱟ ᱨᱮ ᱨᱤᱯᱷᱚᱨᱢ ᱞᱟᱹᱜᱤᱫ ᱛᱮ ᱱᱚᱣᱟ ᱨᱮᱥᱱᱟᱞ ᱛᱟᱨᱠᱤᱠ ᱡᱩᱫᱤ ᱥᱟᱱᱛᱤ ᱟᱹᱜᱩ ᱞᱟᱹᱜᱤᱫ ᱛᱮᱠᱷᱟᱱ ᱫᱚ, ᱚᱱᱟ ᱟᱹᱰᱤ ᱢᱟᱨᱟᱝ ᱡᱤᱱᱤᱥ ᱫᱚᱨᱠᱟᱨ ᱠᱟᱱᱟ᱾ ᱥᱟᱱᱛᱤ ᱟᱹᱜᱩ ᱞᱟᱹᱜᱤᱫ ᱛᱮᱠᱷᱟᱱ ᱫᱚ ᱟᱵᱚ ᱨᱮᱥᱱᱟᱞ ᱛᱷᱤᱝᱠᱤᱝ ᱱᱚᱣᱟ ᱞᱟᱹᱠᱛᱤᱭᱟᱱᱟ᱾ ᱟᱨ ᱱᱚᱣᱟ ᱡᱤᱱᱤᱥ ᱞᱤᱧ ᱢᱮᱱᱟ, ᱟᱨ ᱡᱩᱫᱤ ᱟᱹᱵᱤᱱ ᱯᱚᱞᱤᱴᱤᱠᱟᱞ ᱯᱟᱣᱟᱨ ᱢᱮᱠᱤᱝ ᱞᱟᱹᱜᱤᱫ ᱛᱮ ᱵᱤᱱ ᱢᱮᱱᱮᱜᱼᱟ, ᱮᱱᱠᱷᱟᱱ ᱫᱚ ᱩᱯᱨᱩᱢ ᱥᱟᱶᱛᱮ ᱱᱚᱣᱟ ᱪᱮᱫ ᱞᱮᱠᱟᱨᱮ ᱢᱤᱫᱴᱟᱝ ᱟᱵᱚ ᱨᱟᱡᱽ, ᱢᱤᱫᱴᱟᱝ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱡᱩᱫᱤ ᱵᱤᱱ ᱦᱤᱡᱩᱜᱼᱟ, ᱮᱱᱠᱷᱟᱱ ᱫᱚ ᱩᱯᱨᱩᱢ ᱥᱟᱶᱛᱮ ᱢᱤᱫ ᱯᱞᱟᱴᱯᱷᱚᱨᱢ ᱨᱮ ᱦᱤᱡᱩᱜ ᱨᱮᱱᱟᱜ ᱞᱟᱹᱠᱛᱤ᱾ ᱚᱱᱟ ᱥᱟᱱᱛᱟᱲ ᱥᱩᱢᱩᱝ ᱛᱮᱫᱚ ᱵᱟᱝ, ᱞᱟᱲᱠᱟ, ᱢᱩᱰᱟᱹ, ᱢᱟᱦᱞᱮ, ᱡᱟᱦᱟᱸ ᱜᱮ ᱠᱚᱢᱡᱳᱨ ᱦᱚᱲᱟᱜ ᱵᱮᱥᱤᱥ ᱡᱟᱦᱟᱸ ᱢᱮᱱᱟᱜᱼᱟ ᱟᱵᱚ ᱟᱹᱫᱤᱵᱟᱹᱥᱤᱭᱟᱜ, ᱩᱱᱠᱩ ᱢᱤᱫ ᱯᱞᱟᱴᱯᱷᱚᱨᱢ ᱛᱮ ᱦᱤᱡᱩᱜ ᱢᱮᱱᱟᱜᱼᱟ᱾ ᱟᱨ ᱱᱚᱣᱟ ᱡᱤᱱᱤᱥ ᱡᱩᱫᱤ ᱠᱚ ᱦᱤᱡᱩᱜᱼᱟ ᱛᱮᱦᱮᱧ, ᱟᱨ ᱡᱩᱫᱤ ᱟᱵᱚ ᱵᱚ ᱱᱤᱦᱟᱹᱛᱤ ᱱᱚᱣᱟ ᱞᱟᱹᱠᱛᱤᱭᱟᱱᱟ ᱡᱮ ᱵᱤᱱ ᱢᱮᱱᱮᱜᱼᱟ, ᱮᱱᱮᱡ ᱥᱮᱨᱮᱧ ᱠᱚᱢᱟ ᱧᱮᱞ ᱵᱤᱱ, ᱚᱸᱰᱮ ᱫᱚ ᱯᱩᱨᱟᱹ ᱨᱮᱥᱱᱟᱞ ᱠᱟᱱ ᱜᱮᱭᱟ᱾ ᱮᱱᱮᱡ ᱥᱮᱨᱮᱧ ᱫᱚ ᱚᱱᱟ ᱫᱚ ᱤᱭᱟᱹ ᱫᱚ ᱵᱟᱝ ᱠᱟᱱᱟ, ᱢᱤᱫᱴᱟᱝ ᱥᱮᱨᱮᱧᱮ ᱵᱮᱱᱟᱣᱟ ᱪᱮ ᱚᱱᱟ ᱫᱚ ᱤᱭᱟᱹ ᱫᱚ ᱵᱟᱝ ᱠᱟᱱᱟ᱾ ᱛᱮᱦᱮᱧ ᱡᱟᱦᱟᱸ ᱱᱚᱣᱟ ᱡᱟ ᱟᱵᱚ ᱥᱩᱫᱷᱟᱹᱨ ᱫᱟᱲᱮᱭᱟᱜᱼᱟ ᱵᱚ, ᱦᱚᱲ ᱪᱮᱫ ᱞᱮᱠᱟ ᱨᱮ ᱟᱵᱚ ᱴᱷᱮᱱ ᱠᱚ ᱦᱤᱡᱩᱜᱼᱟ, ᱱᱚᱣᱟ ᱡᱤᱱᱤᱥ ᱫᱚᱨᱠᱟᱨ᱾ ᱩᱯᱨᱩᱢ ᱛᱮᱦᱮᱧ ᱟᱵᱤᱱ ᱠᱷᱨᱤᱥᱴᱟᱱ ᱠᱚ ᱥᱮᱱ ᱮᱱᱟ ᱩᱱᱟᱹᱜ ᱦᱚᱲ, ᱩᱱᱤ ᱪᱮᱫ ᱞᱮᱠᱟ ᱨᱮ ᱦᱮᱡ ᱫᱟᱲᱮᱭᱟᱜᱼᱟ? ᱪᱮᱫ ᱠᱷᱟᱹᱛᱤᱨ ᱟᱵᱚ ᱠᱚ ᱥᱮᱱ ᱮᱱᱟ ᱩᱱᱠᱩ? ᱱᱚᱣᱟ ᱴᱷᱩᱱᱴᱟᱹ ᱨᱳᱜᱤ ᱠᱚ ᱫᱚᱥ ᱠᱚᱣᱟ᱾ ᱴᱷᱩᱱᱴᱟᱹ ᱨᱳᱜᱤ ᱵᱤᱱ ᱵᱟᱲᱟᱭ ᱜᱮᱭᱟ, ᱠᱩᱥᱴᱷᱚ ᱵᱮᱢᱟᱨᱤ, ᱪᱮᱫ ᱠᱚ ᱢᱮᱱᱮᱜᱼᱟ ᱵᱮᱝᱜᱟᱞᱤ ᱛᱮᱫᱚ ᱚᱱᱟ ᱵᱟᱹᱞᱤᱧ ᱵᱟᱲᱟᱭᱟ᱾ ᱚᱱᱟ ᱫᱚᱥ ᱠᱟᱛᱮᱫ ᱦᱚᱲ ᱠᱚ ᱚᱪᱚᱜ ᱠᱚ ᱛᱟᱦᱮᱱ, ᱵᱟᱹᱭ ᱟᱹᱛᱩ ᱠᱷᱚᱱ ᱠᱚ ᱚᱰᱚᱠ ᱠᱚ ᱛᱟᱦᱮᱱ᱾ ᱱᱩᱭ ᱫᱚ ᱠᱷᱨᱤᱥᱴᱟᱱ ᱞᱮᱠᱟ ᱟᱠᱥᱮᱯᱴ ᱠᱮᱫᱮᱭᱟ᱾ ᱱᱚᱣᱟ ᱛᱮᱜᱮ ᱠᱷᱨᱤᱥᱴᱟᱱ 88% ᱱᱚᱣᱟ ᱵᱤᱞᱰᱚᱯ ᱟᱠᱟᱫ ᱱᱚᱣᱟ ᱡᱤᱱᱤᱥ᱾ ᱠᱩᱥᱴᱷᱚ ᱵᱮᱢᱟᱨᱤ, ᱱᱚᱣᱟ ᱥᱠᱤᱱ ᱰᱤᱡᱤᱡᱽ ᱠᱟᱱᱟ, ᱪᱮᱫ ᱠᱟᱱᱟ, ᱱᱚᱣᱟ ᱨᱮ ᱵᱟᱲᱟᱭ ᱵᱟᱭ ᱛᱟᱦᱮᱸ ᱞᱮᱱᱟ᱾ ᱛᱟᱨᱯᱚᱨᱮ ᱰᱟᱹᱱ ᱤᱫᱤ ᱠᱟᱛᱮ ᱧᱮᱞ ᱵᱤᱱ ᱦᱚᱲ ᱠᱚ ᱱᱚᱣᱟ ᱮᱴᱟᱜᱚᱜ ᱠᱟᱱᱟ᱾ ᱟᱫᱚ ᱟᱸᱫᱷᱟ ᱮᱴᱟᱜ ᱥᱮᱫ ᱨᱮ ᱦᱟᱸᱰᱮ ᱯᱨᱮᱭᱟᱨ ᱨᱮ ᱫᱤᱱᱮ ᱥᱮᱱᱚᱜ ᱠᱟᱱᱟ, ᱠᱷᱨᱤᱥᱴᱤᱭᱟᱱᱤᱴᱤ ᱨᱮ, ᱦᱟᱸᱰᱮ ᱨᱮ, ᱦᱟᱸᱰᱮ ᱨᱮ᱾ ᱦᱚᱲ ᱫᱚ ᱦᱟᱹᱴᱤᱧ ᱪᱟᱵᱟᱜ ᱠᱟᱱᱟ, ᱟᱨᱦᱚᱸ ᱮᱴᱟᱜ ᱮᱴᱟᱜ ᱫᱷᱚᱨᱚᱢᱮ ᱵᱮᱱᱟᱣᱮᱫ᱾ ᱡᱩᱫᱤ ᱥᱟᱭᱮᱱᱴᱤᱯᱷᱤᱠ ᱴᱮᱢᱯᱟᱨᱢᱮᱱᱴ ᱰᱮᱵᱷᱞᱚᱯ ᱞᱮᱱᱠᱷᱟᱱ ᱫᱚ ᱢᱤᱫ ᱯᱞᱟᱴᱯᱷᱚᱨᱢ ᱛᱮ ᱦᱤᱡᱩᱜ ᱨᱮᱱᱟᱜ ᱢᱮᱱᱟᱜᱼᱟ᱾ ᱚᱱᱠᱟ ᱵᱟᱝ ᱡᱮ ᱚᱸᱰᱮ ᱥᱟᱦᱟ ᱜᱚᱫᱚᱜᱼᱟ ᱡᱮ ᱟᱵᱚ ᱤᱭᱟᱹᱜ ᱠᱟᱱᱟ, ᱪᱮᱫ ᱞᱮᱠᱟ ᱵᱤᱞᱰᱚᱯᱟ, ᱪᱮᱫ ᱞᱮᱠᱟ ᱯᱚᱞᱤᱴᱤᱠᱟᱞ ᱤᱥᱩ ᱵᱮᱱᱟᱜᱼᱟ, ᱪᱮᱫ ᱞᱮᱠᱟ ᱟᱵᱚ ᱥᱟᱢᱟᱡᱤᱠ ᱠᱤ ᱥᱳᱥᱤᱭᱟᱞ ᱛᱮ ᱠᱤ ᱯᱚᱞᱤᱴᱤᱠᱟᱞ ᱛᱮᱵᱚ ᱡᱩᱢᱤᱫ ᱫᱟᱲᱮᱭᱟᱜᱼᱟ, ᱱᱚᱣᱟ ᱡᱤᱱᱤᱥ ᱦᱤᱡᱩᱜᱼᱟ᱾ ᱟᱹᱞᱤᱧ ᱵᱟᱹᱞᱤᱧ ᱢᱮᱱᱮᱫᱼᱟ ᱡᱮ ᱱᱚᱣᱟ ᱡᱤᱱᱤᱥ ᱛᱮᱦᱮᱧ ᱟᱵᱚ ᱨᱮᱥᱱᱟᱞ ᱞᱮᱱᱠᱷᱟᱱ ᱫᱚ ᱯᱚᱥᱩᱣᱟ ᱠᱚ ᱪᱤᱠᱟ, ᱵᱟᱠᱚ ᱪᱤᱠᱟ᱾ ᱟᱨᱦᱚᱸ ᱛᱟᱹᱦᱩᱸ ᱡᱩᱢᱤᱫ, ᱥᱤᱠᱠᱷᱤᱛᱚ, ᱥᱚᱝᱜᱚᱴᱷᱤᱛ ᱥᱚᱝᱜᱷᱚᱨᱥ, ᱢᱤᱫᱴᱟᱝ ᱡᱤᱱᱤᱥ ᱟᱢᱵᱮᱫᱠᱚᱨ ᱵᱤᱱ ᱯᱟᱲᱦᱟᱣ ᱠᱷᱟᱱ, ᱥᱤᱠᱠᱷᱤᱛᱚᱜ ᱯᱮ, ᱥᱮᱪᱮᱫᱚᱜ ᱯᱮ, ᱛᱟᱨᱯᱚᱨᱮ ᱚᱨᱜᱟᱱᱟᱭᱤᱡᱽ, ᱛᱟᱨᱯᱚᱨᱮ ᱮᱡᱤᱴᱮᱴ᱾ ᱢᱮᱱᱠᱷᱟᱱ ᱮᱡᱩᱠᱮᱴ, ᱚᱨᱜᱟᱱᱟᱭᱤᱡᱽ, ᱮᱡᱤᱴᱮᱴ ᱫᱚᱨᱠᱟᱨ ᱟᱵᱚᱣᱟᱜ ᱡᱤᱱᱤᱥ ᱨᱮᱫᱚ᱾ ᱮᱡᱩᱠᱮᱴ ᱛᱮᱫ ᱟᱹᱰᱤ ᱠᱚᱢᱡᱩᱨᱤ ᱡᱤᱱᱤᱥ ᱢᱮᱱᱟᱜᱼᱟ᱾ ᱱᱚᱣᱟ ᱡᱤᱱᱤᱥ ᱮᱡᱩᱠᱮᱴ ᱟᱹᱰᱤ ᱠᱚᱢᱡᱩᱨᱤ ᱢᱮᱱᱟᱜᱼᱟ, ᱡᱟᱦᱟᱸ ᱪᱮ ᱫᱤᱱ ᱨᱟᱛ ᱚᱱᱫᱷᱚ ᱵᱤᱥᱥᱟᱥ ᱯᱟᱠᱷᱚᱸᱰᱵᱟᱫ ᱨᱮ ᱧᱩᱨ ᱠᱟᱛᱮ ᱟᱵᱚᱣᱟᱜ ᱥᱳᱥᱤᱭᱟᱞ ᱯᱚᱞᱤᱴᱤᱠᱟᱞ ᱪᱮ ᱱᱚᱣᱟ ᱡᱤᱱᱤᱥ ᱵᱟᱵᱚ ᱴᱷᱤᱠᱟᱹ ᱫᱟᱲᱮᱭᱟᱜ ᱠᱟᱱᱟ᱾ ᱟᱨ ᱟᱵᱚ ᱡᱤᱱᱤᱥ ᱪᱮᱫ ᱞᱮᱠᱟ ᱛᱮᱦᱮᱧ ᱡᱩᱫᱤ ᱟᱵᱚ ᱚᱞ ᱤᱭᱟᱹ ᱨᱮ ᱡᱮ ᱟᱵᱚᱣᱟᱜ ᱠᱚᱱᱥᱴᱤᱴᱤᱭᱩᱥᱚᱱᱟᱞ ᱨᱟᱭᱤᱴᱥ, ᱠᱚᱱᱥᱴᱤᱴᱤᱭᱩᱥᱚᱱᱟᱞ ᱨᱟᱭᱤᱴᱥ ᱟᱹᱰᱤ ᱞᱟᱹᱠᱛᱤ᱾ ᱠᱚᱱᱥᱴᱤᱴᱤᱭᱩᱥᱚᱱᱟᱞ ᱨᱮ ᱡᱚᱛᱚ ᱞᱮᱠᱟᱱ ᱯᱨᱚᱵᱷᱤᱡᱚᱱ ᱮ ᱵᱮᱱᱟᱣ ᱟᱠᱟᱫᱼᱟ, ᱡᱚᱛᱚ ᱞᱮᱠᱟᱱ ᱯᱨᱚᱵᱷᱤᱡᱚᱱ, ᱚᱠᱟ ᱫᱚ ᱢᱟᱱᱮ ᱠᱚᱱᱥᱴᱤᱴᱤᱭᱩᱥᱚᱱᱟᱞ ᱠᱟᱱᱟ, ᱚᱠᱟ ᱟᱱᱠᱚᱱᱥᱴᱤᱴᱤᱭᱩᱥᱚᱱᱟᱞ ᱠᱟᱱᱟ, ᱡᱚᱛᱚ ᱞᱮᱠᱟᱱ ᱯᱨᱚᱵᱷᱤᱡᱚᱱ ᱢᱮᱱᱟᱜᱼᱟ᱾ ᱟᱨ ᱢᱤᱫᱴᱟᱝ ᱥᱤᱝᱜᱮᱞ ᱤᱭᱟᱹ ᱟᱨᱴᱤᱠᱮᱞ ᱨᱮᱱᱟᱜ ᱰᱤᱵᱮᱴ ᱦᱩᱭ ᱟᱠᱟᱱᱟ᱾ ᱟᱨ ᱡᱩᱫᱤ ᱱᱚᱣᱟ ᱵᱚ ᱡᱩᱫᱤ ᱯᱟᱲᱦᱟᱣ ᱵᱟᱲᱟᱭᱟᱵᱚ, ᱮᱱᱠᱷᱟᱱ ᱫᱚ ᱟᱵᱚ ᱴᱷᱤᱠᱟᱹ ᱫᱟᱲᱮᱭᱟᱜ ᱜᱮᱭᱟ ᱵᱚ᱾ ᱟᱹᱵᱤᱱ ᱡᱟᱦᱟᱸ ᱵᱤᱱ ᱢᱮᱱᱮᱫᱼᱟ, ᱚᱱᱟ ᱠᱚᱱᱥᱴᱤᱴᱤᱭᱩᱥᱚᱱᱟᱞ ᱠᱟᱱ ᱜᱮᱭᱟ, ᱡᱮ ᱟᱹᱵᱤᱱ ᱵᱷᱟᱹᱭ ᱟᱹᱵᱤᱱᱟᱜ ᱩᱯᱨᱩᱢ ᱵᱤᱱ ᱫᱚᱦᱚ ᱫᱟᱲᱮᱭᱟᱜᱼᱟ, ᱟᱹᱵᱤᱱᱟᱜ ᱞᱤᱯᱤ ᱵᱤᱱ ᱵᱟᱧᱪᱟᱣ ᱫᱚᱦᱚ ᱫᱟᱲᱮᱭᱟᱜᱼᱟ, ᱟᱹᱵᱤᱱᱟᱜ ᱡᱟᱦᱟᱱᱟᱜ ᱱᱚᱣᱟ ᱨᱮᱱᱟᱜ ᱢᱟᱱᱮ ᱟᱨ ᱥᱴᱮᱴ ᱜᱚᱵᱷᱚᱨᱱᱢᱮᱱᱴ ᱦᱚᱸ ᱱᱚᱣᱟ ᱨᱮᱱᱟᱜ ᱥᱟᱯᱳᱨᱴ ᱮ ᱮᱢ ᱫᱟᱲᱮᱭᱟᱜᱼᱟ ᱫᱚᱦᱚ ᱨᱮᱱᱟᱜ, ᱚᱱᱟ ᱚᱫᱷᱤᱠᱟᱨ ᱠᱟᱱᱟ᱾ ᱚᱱᱟ ᱫᱚ ᱵᱟᱭ ᱵᱷᱟᱭᱞᱮᱱᱥ, ᱵᱟᱭ ᱤᱭᱟᱹ ᱡᱮ ᱵᱟᱭ ᱤᱭᱟᱹᱭᱟ ᱱᱚᱣᱟ ᱠᱟᱛᱷᱟ ᱫᱚ᱾ ᱵᱟᱹᱠᱤ ᱱᱚᱣᱟ ᱨᱮ ᱡᱤᱱᱤᱥ ᱤᱧ ᱢᱮᱱᱟ ᱡᱮ ᱨᱮᱥᱱᱟᱞ ᱛᱷᱤᱝᱠᱤᱝ ᱡᱩᱫᱤ ᱟᱹᱜᱩ ᱞᱮᱠᱷᱟᱱ ᱫᱚ ᱟᱹᱰᱤ ᱜᱟᱱ ᱱᱚᱣᱟ ᱨᱮᱱᱟᱜ ᱟᱨᱦᱚᱸ ᱵᱤᱞᱰᱚᱯᱚᱜᱼᱟ᱾ ᱟᱵᱚ ᱥᱤᱠᱠᱷᱤᱛ, ᱥᱮᱪᱮᱫᱚᱜ, ᱮᱡᱩᱠᱮᱴ, ᱮᱡᱤᱴᱮᱴ, ᱚᱨᱜᱟᱱᱟᱭᱤᱡᱽ, ᱮᱡᱤᱴᱮᱴ, ᱚᱨᱜᱟᱱᱟᱭᱤᱡᱽ, ᱮᱡᱤᱴᱮᱴ, ᱱᱚᱜᱼᱚ ᱱᱚᱣᱟ ᱡᱤᱱᱤᱥ ᱟᱹᱜᱩ ᱦᱩᱭᱩᱜᱼᱟ᱾ ᱟᱹᱞᱤᱧᱟᱜ ᱢᱮᱱ ᱫᱚ ᱱᱚᱣᱟ ᱨᱮᱫᱚ ᱪᱮ ᱱᱚᱣᱟ ᱨᱮ ᱡᱩᱫᱤ ᱵᱚ ᱦᱤᱡᱩᱜᱼᱟ, ᱟᱵᱚᱣᱟᱜ ᱥᱟᱱᱛᱤ ᱪᱮᱫ ᱞᱮᱠᱟ ᱨᱮ ᱦᱤᱡᱩᱜᱼᱟ? ᱨᱤᱭᱮᱞᱤᱴᱤ ᱵᱟᱲᱟᱭ ᱞᱮᱱᱟᱝ ᱥᱟᱱᱛᱤ ᱫᱚ ᱦᱤᱡᱩᱜᱼᱟ᱾ ᱛᱮᱦᱮᱧ ᱚᱥᱟᱱᱛᱤ ᱨᱮ ᱦᱚᱲ ᱫᱚ ᱢᱮᱱᱟᱜ ᱫᱩᱱᱤᱭᱟᱹ ᱨᱮᱫᱚ ᱵᱚᱱ ᱧᱮᱞ ᱠᱷᱟᱱ ᱚᱥᱟᱱᱛᱤ ᱨᱮ᱾ ᱟᱵᱚ ᱡᱩᱫᱤ ᱩᱱᱠᱩ ᱯᱷᱚᱞᱚ ᱛᱮᱵᱚ ᱧᱮᱞᱟ, ᱟᱵᱚ ᱦᱚᱸ ᱚᱱᱠᱟ ᱵᱚ ᱯᱩᱡᱟ ᱯᱟᱴᱟ, ᱟᱵᱚ ᱦᱚᱸ ᱫᱤᱱ ᱵᱚ ᱯᱨᱮᱭᱟᱨᱟ, ᱟᱵᱚ ᱦᱚᱸ ᱱᱩᱠᱩ ᱵᱚ ᱱᱚᱝᱠᱟᱭᱟ, ᱚᱱᱟ ᱫᱚ ᱮᱱᱠᱷᱟᱱ ᱫᱚ ᱛᱟᱹᱦᱩᱸ ᱜᱩᱲᱢᱟᱞ ᱥᱮᱫ ᱥᱮᱱᱚᱜᱼᱟ᱾ ᱟᱞᱞᱟᱦᱩ ᱟᱠᱵᱚᱨ ᱥᱮᱛᱟᱜ ᱟᱹᱭᱩᱵ ᱪᱷᱚ ᱫᱷᱟᱣ ᱩᱱᱠᱩ ᱟᱞᱞᱟᱦᱩ ᱟᱠᱵᱚᱨ, ᱠᱚᱴᱷᱳᱨᱵᱟᱫ ᱠᱟᱱᱟ᱾ ᱦᱟᱱᱟ ᱠᱟᱴ ᱩᱱᱠᱩ ᱡᱤᱱᱤᱥ ᱵᱟᱭ ᱥᱟᱦᱟᱣᱟ᱾ ᱛᱮᱦᱮᱧ ᱡᱩᱫᱤ ᱟᱵᱚ ᱠᱚ ᱢᱮᱱᱟ ᱩᱱᱠᱩ ᱟᱞᱞᱟᱦᱩ ᱟᱠᱵᱚᱨ, ᱚᱱᱟ ᱮᱲᱮ ᱜᱮᱭᱟ, ᱟᱵᱚ ᱱᱚᱣᱟ ᱡᱤᱱᱤᱥ ᱦᱚᱸ ᱵᱟᱭ, ᱢᱟᱨᱟᱝ ᱵᱩᱨᱩ ᱡᱟᱦᱮᱨ ᱟᱭᱳ ᱱᱚᱰᱮ ᱞᱤᱴᱟᱹ, ᱱᱚᱣᱟ ᱦᱚᱸ ᱮᱲᱮ ᱠᱟᱱ ᱜᱮᱭᱟ᱾ ᱡᱩᱫᱤ ᱱᱚᱛᱮ ᱨᱮᱢ ᱛᱟᱦᱮᱸ ᱠᱚᱜᱼᱟ ᱱᱚᱣᱟ ᱡᱤᱱᱤᱥ ᱱᱚᱰᱮ ᱥᱩᱫᱷᱟᱹᱨ ᱞᱟᱹᱜᱤᱫ ᱛᱮ, ᱮᱱᱠᱷᱟᱱ ᱡᱩᱢᱤᱫ ᱠᱟᱛᱮ ᱯᱚᱞᱤᱴᱤᱠᱟᱞ ᱯᱟᱣᱟᱨ ᱮᱢ ᱟᱪᱤᱵᱷᱢᱮᱱᱴ ᱫᱟᱲᱮᱭᱟᱜᱼᱟ᱾ ᱤᱱᱟᱹ ᱡᱤᱱᱤᱥᱴᱟ ᱵᱮᱱᱤᱯᱷᱤᱴ ᱦᱩᱭᱩᱜᱼᱟ᱾ ᱯᱚᱞᱤᱴᱤᱠᱟᱞ ᱯᱟᱣᱟᱨ ᱩᱱᱠᱩ ᱡᱟᱦᱟᱸ ᱡᱩᱫᱤ ᱯᱷᱚᱠᱚᱲ ᱯᱚᱞᱤᱴᱤᱠᱟᱞ ᱥᱮᱱᱚᱜᱼᱟ, ᱮᱱᱠᱷᱟᱱ ᱩᱱᱤ ᱫᱚ ᱟᱨᱦᱚᱸ ᱪᱟᱹᱦᱩ ᱪᱟᱵᱟ ᱠᱟᱜᱼᱟ᱾ ᱨᱤᱞᱤᱡᱤᱭᱚᱱ ᱨᱮ ᱡᱟᱹᱛᱤ, ᱫᱷᱚᱨᱚᱢ, ᱵᱷᱚᱜᱚᱵᱟᱱ, ᱱᱚᱣᱟ ᱤᱫᱤ ᱠᱟᱛᱮ ᱯᱚᱞᱤᱴᱤᱠᱥ ᱫᱩᱱᱤᱭᱟᱹ ᱨᱮ ᱯᱩᱨᱟᱹ ᱪᱟᱹᱞᱩᱜ ᱠᱟᱱᱟ᱾ ᱱᱚᱣᱟ ᱯᱚᱞᱤᱴᱤᱠᱥ, ᱱᱚᱣᱟ ᱡᱤᱱᱤᱥ ᱵᱩᱡᱷᱟᱹᱣ ᱠᱟᱜ ᱢᱟ᱾ ᱯᱚᱞᱤᱴᱤᱠᱥ ᱦᱚᱲ ᱪᱮᱫ ᱞᱮᱠᱟ ᱨᱮ ᱵᱷᱤᱲ ᱫᱚᱨᱠᱟᱨ, ᱩᱱᱠᱩ ᱡᱟᱹᱛᱤ, ᱫᱷᱚᱨᱚᱢ, ᱵᱷᱚᱜᱚᱵᱟᱱ᱾ ᱦᱚᱲ ᱡᱩᱫᱤ ᱚᱸᱰᱮ ᱟᱣᱟᱨᱱᱮᱥ ᱮᱱᱟᱭ, ᱡᱟᱜᱽᱨᱩᱛᱟ ᱮᱱᱟᱭ, ᱚᱸᱰᱮ ᱵᱟᱲᱟᱭᱟ, ᱠᱩᱥᱪᱮᱱ ᱫᱟᱲᱮᱭᱟᱜᱼᱟ, ᱮᱱᱠᱷᱟᱱ ᱫᱚ ᱚᱱᱟ ᱡᱤᱱᱤᱥ ᱫᱚ ᱯᱚᱞᱤᱴᱤᱠᱟᱞ ᱩᱱᱤ ᱦᱚᱲᱮ ᱥᱟᱵ ᱫᱩᱲᱩᱵ ᱫᱟᱲᱮᱭᱟᱜᱼᱟ᱾ ᱛᱮᱦᱮᱧ ᱫᱤᱥᱚᱢ ᱫᱚᱨᱵᱟᱨ ᱡᱟᱦᱟᱸ ᱢᱮᱱᱟᱜᱼᱟ, ᱟᱵᱚ ᱢᱟᱱᱮ ᱢᱮᱢᱵᱟᱨ ᱚᱯᱷ ᱯᱟᱨᱞᱟᱢᱮᱱᱴ, ᱚᱠᱚᱭ ᱵᱚ ᱵᱷᱮᱡᱟᱭᱮᱫ ᱠᱚᱣᱟ? ᱫᱷᱟᱨᱢᱤᱠ ᱠᱚᱨᱚᱢ ᱠᱟᱱᱰ ᱦᱚᱲ, ᱯᱟᱠᱷᱚᱸᱰᱵᱟᱫ ᱦᱚᱲ ᱵᱚ ᱵᱷᱮᱡᱟᱭᱮᱫ ᱠᱚᱣᱟ, ᱡᱟᱦᱟᱸ ᱪᱮ ᱩᱱᱤ ᱯᱩᱨᱟᱹ ᱚᱱᱮ ᱦᱟᱱᱟ ᱱᱟᱣᱟ ᱵᱷᱟᱥᱚᱬ ᱵᱟᱡᱽ ᱠᱟᱛᱮ, ᱮᱠᱫᱚᱢ ᱫᱷᱚᱨᱚᱢ ᱤᱫᱤ ᱠᱟᱛᱮ ᱵᱷᱟᱥᱚᱬ ᱵᱟᱡᱽ ᱠᱟᱛᱮ ᱦᱚᱲᱮ ᱩᱞᱩᱠᱟ ᱯᱟᱴᱷᱟ ᱵᱮᱱᱟᱣ, ᱟᱡ ᱫᱚ ᱮᱥ ᱟᱨᱟᱢ ᱡᱤᱱᱫᱮᱜᱤ ᱠᱚ ᱡᱤᱭᱟᱹᱣᱮᱫ᱾ ᱟᱨ ᱟᱠᱚᱨᱮᱱ ᱜᱤᱫᱽᱨᱟᱹ ᱫᱚ ᱯᱷᱚᱨᱮᱱ ᱯᱷᱚᱨᱮᱱ ᱠᱚᱨᱮ ᱠᱚ ᱯᱟᱲᱦᱟᱣᱮᱫ ᱠᱚᱣᱟ᱾ ᱟᱨ ᱟᱵᱚᱨᱮᱱ ᱫᱚ ᱱᱚᱰᱮ ᱜᱮ ᱥᱮᱭ ᱤᱱᱟᱹ ᱨᱮᱜᱮ ᱵᱚ ᱴᱟᱨᱦᱟᱣ ᱟᱠᱟᱱᱟ᱾ ᱱᱚᱣᱟ ᱡᱤᱱᱤᱥ ᱦᱚᱲ ᱯᱚᱞᱤᱴᱤᱠᱥ ᱵᱩᱡᱷᱟᱹᱣ ᱦᱩᱭᱩᱜᱼᱟ, ᱡᱮ ᱟᱵᱚ ᱥᱮᱪᱮᱫ ᱵᱤᱱᱟ ᱯᱚᱞᱤᱴᱤᱠᱟᱞ ᱵᱟᱵᱚ, ᱨᱮᱥᱱᱟᱞ ᱵᱤᱱᱟ ᱯᱚᱞᱤᱴᱤᱠᱟᱞ ᱦᱚᱸ ᱴᱷᱤᱠ ᱥᱮ ᱵᱟᱵᱚ ᱵᱩᱡᱷᱟᱹᱣ ᱫᱟᱲᱮᱭᱟᱜᱼᱟ᱾ ᱱᱚᱣᱟ ᱡᱤᱱᱤᱥ ᱟᱸᱫᱷᱟ ᱟᱵᱚ ᱵᱷᱤᱲ ᱧᱮᱞᱛᱮ ᱵᱷᱤᱲᱠᱟᱹᱣ᱾ ᱢᱚᱱᱫᱤᱨ ᱨᱮ ᱵᱟᱵᱟ ᱟᱹᱰᱤ ᱜᱟᱱ ᱦᱚᱲ ᱠᱚ ᱵᱷᱤᱲᱚᱜ ᱠᱟᱱ ᱫᱚ, ᱵᱤᱡᱮᱯᱤ ᱨᱟᱞᱤ ᱨᱮ ᱵᱟᱵᱟ ᱟᱹᱰᱤ ᱜᱟᱱ ᱦᱚᱲ ᱠᱚ ᱵᱷᱤᱲᱚᱜ ᱠᱟᱱ ᱫᱚ᱾ ᱚᱱᱟ ᱨᱮᱱᱟᱜ ᱥᱚᱛᱭᱚ ᱫᱚ ᱪᱮᱫ ᱠᱟᱱᱟ? ᱚᱸᱰᱮ ᱢᱩᱨᱛᱤ ᱢᱮᱱᱟᱭᱟ, ᱪᱮᱫ ᱢᱮᱱᱟᱜᱼᱟ, ᱚᱸᱰᱮ ᱫᱚ ᱵᱟᱠᱚ ᱵᱩᱡᱷᱟᱹᱜ ᱠᱟᱱᱟ᱾ ᱢᱚᱱᱫᱤᱨ ᱨᱮ ᱚᱱᱟ ᱟᱹᱭᱩᱵ ᱠᱟᱛᱮ, ᱥᱮᱛᱟᱜ ᱟᱹᱭᱩᱵ ᱫᱷᱩᱬᱟᱹ ᱫᱷᱩᱯ ᱠᱟᱛᱮ ᱚᱸᱰᱮ ᱜᱮ ᱴᱟᱨᱦᱟᱣ ᱮᱱᱟᱭ᱾ ᱫᱮᱠᱷᱚ, ᱥᱟᱱᱛᱟᱲ ᱟᱹᱨᱤᱪᱟᱹᱞᱤ ᱡᱟᱦᱟᱸ ᱫᱚ, ᱚᱱᱟ ᱫᱚ ᱫᱤᱱ ᱫᱚ ᱵᱚᱸᱜᱟ ᱵᱩᱨᱩ, ᱟᱨ ᱱᱚᱣᱟ ᱥᱟᱱᱛᱟᱲ ᱴᱨᱟᱭᱵᱟᱞ ᱯᱷᱤᱞᱳᱥᱚᱯᱷᱤ ᱵᱚᱱ ᱧᱮᱞ ᱠᱷᱟᱱ ᱫᱷᱤᱨᱤ ᱫᱟᱨᱮ ᱦᱟᱯᱲᱟᱢ ᱠᱟᱱᱟ, ᱪᱮᱫ ᱦᱚᱸ ᱵᱟᱝ ᱠᱟᱱᱟ᱾ ᱫᱷᱤᱨᱤ ᱫᱟᱨᱮ ᱦᱟᱯᱲᱟᱢ, ᱢᱩᱨᱛᱤ ᱦᱚᱸ ᱵᱟᱝ ᱠᱟᱱᱟ᱾ ᱢᱩᱨᱛᱤ ᱠᱚ ᱟᱹᱜᱩ ᱠᱮᱫ ᱠᱚᱣᱟ ᱡᱟᱦᱮᱨ ᱨᱮ, ᱧᱮᱞ ᱵᱤᱱ, ᱟᱭᱢᱟ ᱡᱟᱦᱮᱨ ᱨᱮ ᱦᱚᱱᱩᱢᱟᱱ ᱯᱷᱚᱱᱩᱢᱟᱱ ᱦᱟᱱᱟ ᱡᱮ ᱱᱟᱣᱟ ᱦᱮᱡ ᱮᱱᱟ, ᱪᱮᱫ ᱞᱮᱠᱟ ᱨᱮ ᱵᱚᱞᱚᱱ ᱠᱟᱱᱟ? ᱚᱠᱟᱨᱮ ᱡᱤᱥᱩ ᱡᱟᱦᱮᱨ, ᱡᱤᱥᱩ ᱡᱟᱦᱮᱨ ᱦᱤᱡᱩᱜ ᱠᱟᱱᱟ, ᱪᱮᱫ ᱞᱮᱠᱟ ᱨᱮ ᱵᱚᱞᱚᱱ ᱠᱟᱱᱟ? ᱨᱮᱥᱱᱟᱞ ᱱᱚᱰᱮ ᱵᱟᱹᱱᱩᱜᱼᱟ, ᱛᱷᱤᱝᱠᱤᱝ ᱵᱟᱹᱱᱩᱜᱼᱟ, ᱦᱚᱲᱟᱜ ᱴᱷᱤᱠ ᱡᱟᱱᱠᱟᱨᱤ ᱵᱟᱹᱱᱩᱜᱼᱟ᱾ ᱟᱨ ᱚᱸᱰᱮ ᱦᱟᱱᱟ ᱱᱟᱣᱟ ᱛᱮ ᱢᱩᱨᱛᱤ ᱯᱩᱡᱟ ᱠᱟᱛᱮ ᱮᱢᱟᱱ ᱠᱟᱛᱮ ᱦᱟᱱᱟ ᱠᱚ ᱥᱟᱢᱵᱟᱣ ᱦᱩᱭ ᱟᱠᱟᱫ ᱠᱚᱣᱟ, ᱠᱚᱱᱵᱷᱟᱨᱴ ᱪᱟᱵᱟ ᱟᱠᱟᱱᱟ ᱠᱚ᱾ ᱢᱮᱱᱠᱷᱟᱱ ᱱᱚᱣᱟ ᱫᱚ ᱢᱮᱱᱟ ᱩᱯᱨᱩᱢ, ᱩᱯᱨᱩᱢ ᱢᱮᱱᱟ, ᱩᱯᱨᱩᱢ ᱵᱟᱹᱱᱩᱜᱼᱟ᱾ ᱟᱵᱚ ᱩᱯᱨᱩᱢ ᱪᱟᱵᱟᱜ ᱪᱮᱛᱟᱱ ᱨᱮ ᱱᱤᱛᱚᱜ᱾ ᱟᱨ ᱵᱷᱟᱥᱟ ᱡᱟᱦᱟᱸ ᱵᱤᱱ ᱢᱮᱱᱮᱜᱼᱟ ᱪᱮ, ᱢᱮᱠᱥᱤᱢᱟᱢ ᱦᱚᱲ ᱟᱹᱵᱤᱱ ᱡᱩᱫᱤ 2011 ᱡᱚᱱᱚᱜᱚᱬᱚᱱᱟ ᱵᱤᱱ ᱧᱮᱞᱟ, ᱥᱮᱱᱥᱟᱥ ᱵᱤᱱ ᱧᱮᱞᱟ, ᱚᱱᱞᱤ ᱢᱟᱱᱮ ᱱᱤᱛᱚᱜ 60 ᱞᱟᱠᱷ ᱦᱚᱲ, 80 ᱞᱟᱠᱷ ᱠᱷᱚᱱ ᱢᱟᱱᱮ ᱯᱟᱠᱟᱯᱟᱠᱤ ᱚᱱᱟ ᱠᱷᱚᱱ 15 ᱞᱟᱠᱷ ᱦᱚᱲ ᱫᱚᱠᱚ ᱦᱤᱲᱤᱧ ᱟᱠᱟᱫ, ᱵᱷᱟᱥᱟ ᱜᱮᱠᱚ ᱟᱫ ᱪᱟᱵᱟ ᱟᱠᱟᱫ᱾ ᱟᱹᱵᱤᱱ ᱚᱱᱟ ᱰᱮᱴᱟ ᱵᱤᱱ ᱧᱮᱞᱟ ᱡᱩᱫᱤ, ᱜᱚᱴᱟ ᱨᱮᱱᱟᱜ ᱟᱞᱟᱜᱽ ᱟᱞᱟᱜᱽ PhD ᱦᱚᱲ ᱠᱚ ᱱᱚᱣᱟ ᱨᱮᱱᱟᱜ ᱠᱚ ᱨᱤᱥᱟᱨᱪ ᱮᱜᱼᱟ᱾ ᱵᱷᱟᱥᱟ ᱠᱚ ᱦᱤᱲᱤᱧ ᱪᱟᱵᱟ ᱟᱠᱟᱫ᱾ ᱟᱵᱚ ᱨᱚᱲ ᱡᱟᱦᱟᱸ ᱵᱚᱱ ᱨᱚᱲ ᱠᱟᱱᱟ ᱪᱮ, ᱱᱚᱣᱟ ᱫᱚ ᱯᱨᱟᱠᱨᱤᱛᱤᱠ ᱠᱷᱚᱱ ᱦᱮᱡ ᱟᱠᱟᱱᱟ, ᱨᱚᱲ ᱫᱚ ᱚᱠᱚᱭ ᱦᱚᱸ ᱵᱟᱭ ᱵᱮᱱᱟᱣ ᱟᱠᱟᱫ᱾ ᱡᱮ ᱚᱱᱠᱟ ᱛᱟᱦᱚᱞᱮ ᱱᱚᱣᱟ ᱨᱮᱱᱟᱜ ᱮᱵᱷᱩᱞᱮᱥᱚᱱ ᱦᱩᱭᱩᱜ ᱠᱟᱱᱟ, ᱨᱚᱲ ᱦᱚᱸ ᱮᱵᱷᱚᱞᱵᱚᱜ ᱠᱟᱱᱟ, ᱵᱟᱹᱭ ᱵᱟᱹᱭᱛᱮ ᱱᱟᱣᱟ ᱱᱟᱣᱟ ᱟᱹᱲᱟᱹ ᱮᱰᱚᱜ ᱠᱟᱱᱟ᱾ ᱛᱚ ᱠᱚ ᱦᱤᱲᱤᱧ ᱪᱟᱵᱟ ᱟᱠᱟᱫ ᱨᱚᱲ ᱦᱚᱸ᱾ ᱟᱹᱰᱤᱜᱟᱱ ᱜᱤᱫᱽᱨᱟᱹ ᱠᱚ ᱱᱤᱛᱚᱜ ᱪᱟᱹᱠᱨᱤ ᱵᱟᱹᱠᱨᱤ ᱜᱤᱫᱽᱨᱟᱹ ᱠᱚ ᱵᱟᱠᱚ ᱵᱟᱲᱟᱭᱟ ᱱᱚᱣᱟ ᱨᱚᱲ ᱦᱚᱸ᱾ ᱠᱷᱟᱱ ᱚᱠᱟᱨᱮ ᱟᱨ ᱩᱯᱨᱩᱢᱮ ᱫᱚᱦᱚᱭᱟ? ᱟᱨᱠᱤ ᱨᱮᱥᱱᱟᱞ ᱛᱷᱤᱝᱠᱤᱝ, ᱟᱯᱱᱟᱨᱟᱜ ᱨᱤᱭᱮᱞᱤᱴᱤ ᱡᱤᱱᱤᱥ ᱵᱟᱲᱟᱭ ᱨᱮᱱᱟᱜ ᱟᱹᱰᱤ ᱞᱟᱹᱠᱛᱤ ᱢᱮᱱᱟᱜᱼᱟ᱾ ᱛᱚᱵᱮ ᱮᱱᱟᱝ ᱟᱯ ᱥᱩᱨ ᱥᱩᱯᱩᱨ ᱵᱚ ᱵᱟᱲᱟᱭ ᱫᱟᱲᱮᱭᱟᱜᱼᱟ ᱪᱮᱫ ᱵᱚ ᱪᱤᱠᱟ ᱠᱟᱱᱟ, ᱪᱮᱫ ᱫᱚ ᱵᱟᱝᱟ᱾ ᱱᱤᱛᱚᱜ ᱟᱵᱚ ᱥᱤᱱᱫᱷᱩ ᱜᱷᱟᱴᱤ ᱥᱚᱵᱷᱭᱚᱛᱟ ᱪᱮᱫ ᱞᱮᱠᱟ ᱛᱟᱦᱮᱸ ᱞᱮᱱᱟ, ᱴᱨᱟᱭᱵᱟᱞ ᱯᱷᱤᱞᱳᱥᱚᱯᱷᱤ ᱪᱮᱫ ᱠᱟᱱᱟ, ᱪᱮᱫ ᱫᱚ ᱵᱟᱝᱟ, ᱟᱨ ᱪᱮᱫ ᱞᱮᱠᱟ ᱢᱟᱲᱟᱝ ᱥᱮᱫ ᱵᱚ ᱞᱟᱹᱲᱦᱟᱹᱭᱟ, ᱱᱚᱣᱟ ᱯᱩᱨᱟᱹ ᱥᱳᱥᱤᱭᱳ ᱮᱡᱩᱠᱮᱥᱚᱱᱟᱞ ᱯᱚᱞᱤᱴᱤᱠᱟᱞ ᱱᱚᱣᱟ ᱡᱤᱱᱤᱥ ᱯᱩᱨᱟᱹ ᱵᱟᱲᱟᱭᱚᱜᱼᱟ᱾ ᱨᱮᱥᱱᱟᱞ ᱛᱷᱤᱝᱠᱤᱝ ᱵᱤᱱᱟ ᱢᱤᱫ ᱦᱚᱲ ᱵᱤᱱ ᱮᱲᱮ ᱦᱚᱪᱚᱜᱼᱟ᱾ ᱛᱮᱦᱮᱧ ᱟᱵᱚ ᱜᱚᱵᱚᱞ ᱨᱮᱵᱚ ᱛᱟᱦᱮᱱᱟ᱾ ᱟᱭᱢᱟ ᱥᱟᱨᱦᱟᱣ ᱜᱚᱢᱠᱮ᱾ ᱱᱤᱛᱚᱜ ᱵᱮᱱ ᱞᱟᱹᱭ ᱦᱚᱪᱚᱭᱮᱫᱟ ᱡᱮ ᱥᱟᱱᱛᱤ ᱡᱟᱦᱟᱸᱭ, ᱦᱮᱸᱥᱮ, ᱥᱟᱱᱛᱤ ᱟᱨ ᱱᱚᱣᱟ ᱟᱵᱮᱱᱟᱜ, ᱟᱵᱮᱱ ᱫᱷᱚᱨᱚᱢ ᱵᱮᱱ ᱢᱟᱱᱟᱣᱟ ᱥᱮ ᱵᱟᱝ ᱜᱚᱢᱠᱮ? ᱱᱚᱣᱟ ᱟᱵᱮᱱ ᱴᱷᱮᱱ ᱠᱩᱠᱞᱤ ᱞᱟᱦᱟ ᱛᱟᱦᱮᱱ ᱠᱟᱱᱟ, ᱠᱚᱢᱮᱱᱴ ᱠᱟᱫᱟ ᱠᱚ᱾ ᱦᱮᱸ ᱜᱚᱢᱠᱮ, ᱢᱮᱱᱫᱟᱞᱤᱧ, ᱟᱵᱮᱱ ᱫᱷᱚᱨᱚᱢ ᱵᱮᱱ ᱢᱟᱱᱟᱣᱟ ᱥᱮ ᱵᱟᱝ? ᱠᱨᱤᱴᱤᱠᱮᱞ ᱛᱷᱤᱝᱠᱤᱝ ᱜᱚᱢᱠᱮ᱾ ᱦᱚᱸ, ᱚᱠᱟ ᱫᱷᱚᱨᱚᱢ ᱠᱟᱛᱷᱟ, ᱚᱠᱟ ᱫᱷᱚᱨᱚᱢ ᱠᱟᱛᱷᱟ? ᱟᱹᱞᱤᱧ ᱫᱚ ᱫᱷᱚᱨᱚᱢ ᱫᱚ ᱚᱠᱟ ᱫᱷᱚᱨᱚᱢ ᱠᱟᱛᱷᱟ ᱩᱱᱤ ᱢᱮᱱᱮᱫᱼᱟ? ᱚᱠᱟ ᱫᱷᱚᱨᱚᱢ? ᱤᱧ ᱫᱚ ᱢᱟᱱᱚᱵᱛᱟ ᱫᱷᱚᱨᱚᱢ ᱞᱤᱧ ᱢᱟᱱᱟᱣᱟ᱾ ᱫᱮᱠᱷᱚ᱾ ᱥᱟᱹᱨᱤ ᱫᱤᱱ ᱡᱟᱦᱟᱸ ᱯᱷᱚᱨᱚᱢ ᱯᱷᱤᱞᱟᱯ ᱛᱮ ᱞᱟᱜᱟᱜ ᱠᱟᱱᱟ, ᱦᱮᱸ ᱥᱮ? ᱛᱚ ᱚᱱᱟᱨᱮ ᱪᱮᱫ ᱵᱮᱱ ᱚᱞᱟ? ᱟᱵᱚᱣᱟᱜ ᱯᱷᱚᱨᱢ ᱯᱷᱤᱞᱟᱯ ᱨᱮ ᱚᱠᱟ ᱫᱷᱚᱨᱚᱢ ᱛᱟᱦᱮᱱ ᱠᱟᱱᱟ, ᱞᱟᱹᱭ ᱵᱤᱱ ᱥᱮ, ᱪᱮᱫ ᱪᱮᱫ ᱫᱷᱚᱨᱚᱢ ᱛᱟᱦᱮᱱ ᱠᱟᱱᱟ? ᱟᱫᱚ ᱟᱞᱮ ᱥᱮᱫ ᱫᱚ ᱱᱚᱝᱠᱟ ᱞᱮ ᱚᱞᱚᱜ ᱠᱟᱱ ᱛᱟᱦᱮᱸᱫ ᱯᱟᱹᱦᱤᱞ ᱫᱚ, ᱢᱟᱱᱮ ᱟᱞᱮ ᱡᱟᱦᱟᱸ ᱫᱷᱚᱨᱚᱢ ᱠᱟᱱᱟ, ᱚᱱᱞᱟᱭᱤᱱ ᱨᱮᱵᱤᱱ ᱧᱮᱞᱮᱫ, ᱚᱱᱞᱟᱭᱤᱱ ᱨᱮ ᱧᱮᱞ ᱵᱤᱱ ᱪᱮᱫ ᱪᱮᱫ ᱫᱷᱚᱨᱚᱢ ᱛᱟᱦᱮᱱ ᱠᱟᱱᱟ ᱚᱸᱰᱮ᱾ ᱚᱯᱥᱚᱱ ᱨᱮ, ᱨᱤᱞᱤᱡᱤᱭᱚᱱ ᱚᱯᱥᱚᱱ ᱨᱮ ᱪᱮᱫ ᱪᱮᱫ ᱛᱟᱦᱮᱱ ᱠᱟᱱᱟ? ᱤᱧ ᱞᱟᱹᱭ ᱟᱵᱤᱱ ᱠᱟᱱᱟ, ᱦᱤᱱᱫᱩ ᱛᱟᱦᱮᱱ ᱠᱟᱱᱟ, ᱢᱩᱥᱞᱤᱢ ᱛᱟᱦᱮᱱ ᱠᱟᱱᱟ, ᱢᱩᱥᱞᱤᱢ ᱢᱟ ᱵᱟᱝ, ᱤᱥᱞᱟᱢ ᱢᱮᱱᱟᱜᱼᱟ, ᱡᱟᱦᱟᱸ ᱡᱟᱦᱟᱸ ᱤᱥᱞᱟᱢ ᱨᱮᱱᱟᱜ ᱚᱯᱷᱤᱥᱤᱭᱟᱞ ᱤᱥᱞᱟᱢ, ᱛᱟᱨᱯᱚᱨᱮ ᱥᱤᱠᱷ ᱛᱟᱦᱮᱱ ᱠᱟᱱᱟ, ᱡᱮᱱ ᱛᱟᱦᱮᱱ ᱠᱟᱱᱟ, ᱵᱩᱫᱷᱤᱡᱤᱢ ᱛᱟᱦᱮᱱ ᱠᱟᱱᱟ, ᱚᱫᱚᱨᱥ ᱛᱟᱦᱮᱱ ᱠᱟᱱᱟ, ᱱᱤᱱᱟᱹᱜ ᱛᱟᱦᱮᱱ ᱠᱟᱱᱟ ᱛᱚ᱾ ᱚᱫᱚᱨᱥ ᱢᱤᱫᱴᱟᱝ ᱚᱯᱥᱚᱱ ᱢᱮᱱᱟᱜᱼᱟ, ᱚᱫᱚᱨᱥ᱾ ᱟᱫᱟᱨᱥ, ᱟᱫᱟᱨᱥ᱾ ᱟᱵᱚ ᱡᱩᱫᱤ, ᱦᱮᱸ, ᱟᱫᱟᱨᱥ ᱛᱟᱦᱮᱱ ᱠᱟᱱᱟ, ᱚᱱᱱᱚ᱾ ᱵᱟᱥ, ᱟᱹᱵᱤᱱ ᱚᱸᱰᱮ ᱠᱷᱚᱱ ᱡᱩᱫᱤ ᱵᱟᱹᱵᱤᱱ ᱯᱷᱤᱞᱟᱯᱟ, ᱟᱹᱵᱤᱱᱟᱜ ᱯᱷᱚᱨᱢ ᱵᱟᱭ ᱮᱠᱥᱮᱯᱴᱟ᱾ ᱡᱩᱫᱤ ᱵᱟᱹᱵᱤᱱ ᱚᱯᱥᱚᱱ ᱵᱟᱹᱵᱤᱱ ᱮᱢᱟ, ᱟᱹᱵᱤᱱᱟᱜ ᱯᱷᱚᱨᱢ ᱵᱟᱭ ᱮᱠᱥᱮᱯᱴᱟ᱾ ᱛᱚ ᱟᱵᱚ ᱫᱚ ᱡᱮᱦᱮᱛᱩ ᱵᱟᱹᱱᱩᱜᱼᱟ ᱚᱫᱚᱨᱥ, ᱡᱩᱫᱤ ᱜᱟᱯᱟ ᱰᱤᱢᱟᱱᱰᱚᱜᱼᱟ, ᱮᱛᱷᱤᱥᱴ ᱦᱚᱸ ᱮᱛᱷᱤᱥᱴ ᱦᱤᱡᱩᱜᱼᱟ, ᱨᱮᱥᱱᱟᱞ ᱦᱚᱸ ᱨᱮᱥᱱᱟᱞ ᱦᱚᱸ, ᱡᱩᱫᱤ ᱠᱚ ᱵᱟᱹᱲᱛᱤ ᱨᱮᱥᱱᱟᱞ ᱦᱚᱸ ᱦᱤᱡᱩᱜᱼᱟ᱾ ᱜᱟᱯᱟ ᱟᱵᱚ ᱡᱩᱫᱤ ᱟᱵᱚ ᱵᱚ ᱴᱷᱤᱠ ᱵᱚ ᱰᱤᱢᱟᱱᱰᱟ, ᱵᱷᱟᱹᱭ ᱟᱵᱚᱣᱟᱜ ᱞᱟᱹᱜᱤᱫ ᱟᱵᱚ ᱢᱟ ᱱᱮᱭᱟᱣ ᱨᱮ ᱢᱮᱱᱟᱜ ᱵᱚᱱᱟ, ᱯᱚᱞᱤᱴᱤᱠᱟᱞ ᱥᱳᱥᱤᱭᱟᱞ ᱛᱮ ᱱᱮᱭᱟᱣ ᱨᱮ ᱢᱮᱱᱟᱜ ᱵᱚᱱᱟ᱾ ᱟᱵᱚ ᱱᱮᱭᱟᱣ ᱨᱮ ᱢᱮᱱᱟᱜ ᱵᱚᱱ ᱠᱷᱟᱹᱛᱤᱨ ᱛᱮ ᱟᱵᱚ ᱵᱟᱵᱚ ᱧᱟᱢ ᱫᱟᱲᱮᱭᱟᱜ ᱠᱟᱱᱟ᱾ ᱟᱵᱚ ᱡᱩᱫᱤ ᱦᱚᱲ ᱡᱩᱫᱤ ᱱᱮᱭᱟᱣ ᱨᱮ ᱠᱷᱟᱹᱯᱟᱹᱨᱤᱭᱟᱹ ᱨᱮ ᱛᱟᱦᱮᱱᱟ, ᱢᱟᱱᱮ ᱟᱸᱫᱷᱟ ᱯᱟᱹᱛᱭᱟᱹᱣ ᱨᱮᱜᱮ ᱤᱧᱟᱹᱜ ᱥᱟᱹᱨᱤᱭᱟ, ᱦᱟᱹᱱᱤ ᱢᱮᱱᱟ ᱤᱧᱟᱹᱜ ᱥᱟᱹᱨᱤᱭᱟ, ᱱᱟᱹᱭ ᱢᱮᱱᱟ ᱤᱧᱟᱹᱜ ᱥᱚᱨᱮᱥᱟ᱾ ᱟᱢ ᱡᱩᱫᱤ ᱡᱮᱦᱮᱛᱩ ᱵᱟᱢ ᱧᱟᱢ ᱫᱟᱲᱮᱭᱟᱜᱼᱟ, ᱡᱮᱦᱮᱛᱩ ᱵᱷᱟᱥᱟ ᱧᱟᱢᱮᱱ᱾ ᱠᱨᱤᱴᱤᱠᱮᱞ ᱜᱚᱝᱠᱮ, ᱠᱨᱤᱴᱤᱠᱮᱞ ᱜᱚᱝᱠᱮ, ᱵᱷᱟᱨᱚᱛ ᱥᱚᱨᱠᱟᱨ ᱱᱤᱛ ᱫᱷᱟᱹᱵᱤᱡ ᱛᱮ no caste no religion certificate ᱮ ᱤᱥᱩᱭᱮᱫᱟ, ᱤᱥᱩ ᱟᱠᱟᱫ, ᱟᱹᱰᱤ ᱜᱟᱱ ᱦᱚᱲ ᱠᱚ ᱮᱠᱥᱮᱯᱴ ᱠᱟᱜ ᱢᱮᱱᱟᱜ ᱟᱠᱟᱫ ᱱᱚᱣᱟ ᱵᱷᱟᱨᱚᱛ ᱫᱤᱥᱚᱢ ᱨᱮ᱾ No caste no religion certificate. ᱡᱟᱹᱥᱛᱤ ᱚᱠᱛᱚ ᱵᱟᱹᱱᱩᱜᱼᱟ᱾ ᱛᱚ ᱟᱵᱮᱱ ᱡᱟᱦᱟᱸ ᱠᱚᱵᱮᱱ ᱢᱮᱱ ᱟᱨ ᱜᱚᱢᱠᱮ, ᱟᱯᱮ ᱱᱟᱦᱟᱜ ᱱᱚᱣᱟ ᱯᱚᱞᱤᱴᱤᱠᱟᱞ, ᱦᱮᱸ, ᱧᱮᱞ ᱵᱤᱱ, ᱱᱚᱣᱟ ᱠᱟᱛᱷᱟ ᱠᱤᱪᱷᱩ ᱨᱤᱞᱤᱡᱚᱱ ᱠᱟᱛᱷᱟ ᱞᱤᱧ ᱞᱟᱹᱭ ᱟᱵᱤᱱ ᱠᱟᱱᱟ᱾ ᱛᱮᱦᱮᱧ ᱱᱤᱛᱚᱜ ᱡᱟᱦᱟᱸ ᱥᱚᱨᱠᱟᱨᱮ ᱪᱟᱹᱞᱩᱭᱮᱫᱼᱟ, ᱱᱩᱭ ᱫᱚ ᱦᱤᱱᱫᱩᱛᱵᱟᱫᱤ ᱥᱚᱨᱠᱟᱨ ᱠᱟᱱᱟ, ᱡᱟᱦᱟᱸ ᱵᱟᱵᱲᱮ ᱢᱮᱱ ᱞᱮᱠᱷᱟᱱ ᱫᱚ, ᱵᱟᱵᱲᱮ ᱪᱟᱹᱞᱩᱭᱮᱫᱼᱟ, ᱦᱚᱲ ᱦᱤᱱᱫᱩᱛᱛᱚ ᱫᱮᱠᱷᱟᱣ ᱥᱟᱱᱟᱭᱮ ᱠᱟᱱᱟ, ᱟᱡ 85, 80 ᱟᱡ ᱢᱮᱡᱚᱨᱤᱴᱤ ᱫᱮᱠᱷᱟᱣ ᱥᱟᱱᱟᱭᱮ ᱠᱟᱱᱟ᱾ ᱚᱱᱟ ᱠᱷᱟᱹᱛᱤᱨ ᱦᱟᱨ ᱦᱚᱲ ᱦᱤᱱᱫᱩ ᱦᱚᱪᱚᱭᱮᱫ ᱠᱚᱣᱟᱭ᱾ ᱦᱤᱱᱫᱩᱛᱛᱚ ᱜᱚᱵᱚᱞ ᱨᱮ ᱦᱤᱡᱩᱜ ᱢᱟᱭ, ᱢᱤᱫᱴᱟᱝ ᱦᱤᱱᱫᱩ ᱨᱟᱥᱴᱨᱚ ᱵᱮᱱᱟᱣ ᱞᱟᱹᱜᱤᱫ ᱟᱨ ᱦᱤᱱᱫᱩᱛᱛᱚ ᱜᱚᱵᱚᱞ ᱨᱮ ᱦᱤᱡᱩᱜ ᱞᱟᱹᱜᱤᱫ ᱛᱮ ᱱᱚᱣᱟᱭ ᱵᱮᱱᱟᱣ ᱦᱚᱪᱚᱭᱮᱫ ᱠᱚᱣᱟ᱾ ᱟᱫᱚ ᱟᱵᱚ ᱦᱚᱲ ᱫᱚ ᱛᱮᱦᱮᱧ ᱫᱚ ᱱᱤᱛ ᱫᱷᱟᱹᱨᱤᱡ ᱡᱟᱱᱠᱟᱨᱤ ᱜᱮ ᱵᱟᱹᱱᱩᱜᱼᱟ᱾ ᱪᱮ ᱡᱟᱱᱠᱟᱨᱤ ᱜᱮ ᱵᱟᱹᱱᱩᱜᱼᱟ᱾ ᱦᱤᱱᱫᱩ ᱨᱮᱠᱚ ᱯᱷᱚᱞᱳ ᱦᱚᱸᱠᱚ ᱯᱷᱚᱞᱳᱭᱮᱫᱼᱟ ᱦᱤᱱᱫᱩᱭᱤᱡᱤᱢ᱾ ᱫᱚᱥᱚᱨᱟ ᱨᱮ ᱚᱠᱚᱭ ᱦᱚᱲᱮ ᱥᱮᱱᱚᱜ ᱠᱟᱱᱟ? ᱮᱠᱟᱞ, ᱮᱠᱟᱞ᱾ ᱟᱹᱞᱤᱧ ᱫᱚ ᱨᱤᱭᱮᱞᱤᱴᱤ ᱞᱤᱧ ᱞᱟᱹᱭ ᱟᱹᱵᱤᱱ ᱠᱟᱱᱟ, 10 ᱵᱚᱨᱥᱚ ᱦᱩᱭᱱᱟ, ᱡᱟᱦᱟᱸ ᱛᱤᱱᱟᱹᱜ ᱵᱩᱡᱷᱟᱹᱣ ᱠᱮᱫ ᱱᱚᱣᱟ 10 ᱠᱷᱚᱱ 15 ᱵᱚᱨᱥᱚ ᱯᱟᱠᱟ ᱯᱟᱠᱤ, ᱢᱤᱫ ᱫᱤᱱ ᱦᱚᱸ ᱪᱮ ᱨᱚᱛᱷᱚ ᱡᱟᱛᱨᱟ ᱪᱮ ᱫᱚᱥᱚᱦᱚᱨᱟ ᱪᱮ ᱦᱤᱱᱫᱩᱛᱣᱟᱜ ᱤᱭᱟᱹ ᱨᱮᱫᱚ ᱵᱟᱹᱞᱤᱧ ᱥᱮᱱ ᱟᱠᱟᱱᱟ ᱥᱮᱱ ᱜᱮ, ᱪᱮ ᱵᱟᱵᱲᱮ ᱟᱹᱜᱩ ᱪᱮ ᱪᱮᱫ ᱦᱚᱸ ᱵᱟᱝᱟ᱾ ᱵᱟᱹᱠᱤ ᱟᱹᱵᱤᱱ ᱧᱮᱞ ᱠᱚᱣᱟ ᱵᱤᱱ ᱡᱟᱦᱟᱸ ᱡᱟᱦᱮᱨ ᱜᱟᱲ ᱵᱚᱸᱜᱟ ᱵᱩᱨᱩ ᱦᱚᱲ ᱡᱟᱦᱟᱸ ᱠᱚ ᱢᱮᱱᱮᱜᱼᱟ ᱢᱮᱱ ᱫᱚ, ᱵᱟᱹᱠᱤ ᱱᱤᱡᱮ ᱜᱮ ᱡᱟᱦᱮᱨ ᱜᱟᱲ ᱠᱚ ᱫᱷᱳᱠᱟ ᱠᱚ ᱮᱢᱚᱜᱟᱜ ᱠᱟᱱᱟ᱾ ᱚᱲᱟᱜ ᱨᱮ ᱦᱮᱡ ᱠᱟᱛᱮᱱ ᱫᱷᱩᱲᱟᱹ ᱫᱷᱩᱯ ᱠᱟᱛᱮᱱ ᱜᱚᱬᱮᱥ ᱥᱚᱨᱚᱥᱚᱛᱤ ᱯᱟᱨᱵᱚᱛᱤ ᱦᱟᱨ ᱚᱲᱟᱜ ᱨᱮᱵᱤᱱ ᱧᱟᱢᱟ᱾ ᱟᱨ ᱨᱚᱛᱷᱚ ᱡᱟᱛᱨᱟ, ᱫᱚᱥᱚᱦᱚᱨᱟ, ᱢᱟᱨᱟᱝ ᱢᱟᱨᱟᱝ ᱡᱤᱱᱤᱥ ᱨᱮ ᱧᱮᱞ ᱠᱚ, ᱵᱮᱝᱜᱚᱞ ᱨᱮ ᱫᱚᱥᱚᱦᱚᱨᱟ ᱦᱩᱭᱩᱜ ᱠᱟᱱᱟ, ᱥᱟᱱᱛᱟᱲ ᱦᱚᱲᱮᱢ ᱧᱟᱢ ᱠᱚᱣᱟ, ᱮᱱᱮᱡ ᱨᱮᱢ ᱧᱟᱢ ᱠᱚᱣᱟ, ᱤᱭᱟᱹ ᱨᱮᱢ ᱧᱟᱢ ᱠᱚᱣᱟ᱾ ᱩᱠᱩᱨᱤ ᱚᱠᱟᱨᱮ ᱪᱮᱫ ᱤᱭᱟᱹᱭᱮᱱᱟ? ᱛᱚ ᱱᱚᱣᱟ ᱠᱟᱛᱷᱟ ᱟᱹᱵᱤᱱ ᱚᱠᱚᱭ ᱡᱟᱦᱟᱸᱭ ᱠᱩᱞᱤ ᱠᱟᱱᱟ, ᱚᱠᱟ ᱫᱷᱚᱨᱚᱢ ᱠᱟᱱᱟ, ᱩᱱᱤ ᱦᱚᱲ ᱦᱚᱸ ᱫᱩᱭ ᱥᱮᱱ ᱠᱚᱜᱼᱟ ᱵᱟᱵᱲᱮ ᱴᱷᱮᱱᱮ ᱮᱲᱮ ᱦᱚᱪᱚ ᱠᱚᱜᱼᱟ᱾ ᱟᱨ ᱩᱱᱤ ᱚᱠᱟ ᱫᱷᱚᱨᱚᱢᱮ ᱞᱟᱹᱭᱟ? ᱞᱟᱹᱭ ᱢᱮᱥᱮ᱾ ᱫᱤᱠᱩ ᱴᱷᱮᱱ᱾ ᱛᱮᱦᱮᱧ ᱱᱚᱣᱟ ᱠᱷᱟᱹᱛᱤᱨ ᱟᱭᱢᱟ ᱥᱟᱨᱦᱟᱣ, ᱟᱭᱢᱟ ᱥᱟᱨᱦᱟᱣ ᱜᱚᱢᱠᱮ᱾ ᱛᱚ ᱱᱤᱛᱚᱜ ᱦᱮᱸ, ᱢᱟᱱᱮ ᱟᱨ ᱠᱚᱢᱮᱱᱴ ᱠᱚ ᱡᱟᱦᱟᱱᱟᱜ ᱢᱮᱱᱟᱜ ᱠᱷᱟᱱ ᱚᱱᱟ ᱠᱚᱢᱮᱱᱴ ᱠᱚ ᱯᱟᱲᱦᱟᱣ ᱛᱟᱵᱚᱱ ᱢᱮ, ᱠᱚᱢᱮᱱᱴ ᱠᱚ ᱯᱟᱲᱦᱟᱣ ᱛᱟᱵᱚᱱ ᱢᱮ᱾ ᱦᱮᱸ, ᱯᱟᱲᱦᱟᱣ ᱦᱩᱭᱩᱜ ᱠᱟᱱ ᱜᱮᱭᱟ᱾ ᱱᱤᱛᱚᱜ ᱟᱹᱞᱤᱧ ᱠᱟᱹᱴᱤᱡ ᱞᱤᱧ ᱢᱮᱱ ᱞᱮᱜᱮ, ᱡᱟᱦᱟᱸ ᱡᱤᱱᱤᱥ ᱦᱩᱭᱩᱜ ᱠᱟᱱᱟ, ᱵᱚᱸᱜᱟ ᱵᱩᱨᱩ, ᱡᱟᱦᱟᱸᱭ ᱢᱟᱨᱟᱝ ᱵᱩᱨᱩ, ᱩᱱᱤ ᱢᱚᱱᱮ ᱠᱟᱛᱮ ᱜᱮ ᱟᱹᱰᱤ ᱦᱚᱲ ᱟᱛᱛᱚ ᱵᱤᱥᱥᱟᱹᱥ ᱛᱮ, ᱢᱟᱱᱮ, ᱥᱟᱱᱛᱤ ᱨᱮ ᱢᱮᱱᱟᱜ ᱠᱚᱣᱟ ᱩᱱᱤ ᱢᱚᱱᱮ ᱠᱟᱛᱮ, ᱡᱮ ᱵᱚᱸᱜᱟ ᱵᱩᱨᱩ ᱢᱮᱱᱟᱭᱟ, ᱱᱟᱯᱟᱭ ᱨᱤᱧ ᱛᱟᱦᱮᱱᱟ, ᱚᱱᱠᱟ ᱞᱮᱠᱟ ᱢᱚᱱᱮ ᱠᱟᱛᱮ ᱟᱹᱰᱤ ᱦᱚᱲ ᱱᱟᱯᱟᱭ ᱨᱮ ᱢᱮᱱᱟᱜ ᱠᱚᱣᱟ, ᱵᱷᱚᱠᱛᱤ ᱨᱮ ᱢᱮᱱᱟᱜ ᱠᱚᱣᱟ, ᱦᱮᱸ ᱥᱮ? ᱢᱟᱱᱮ ᱟᱛᱛᱚ ᱵᱤᱥᱥᱟᱹᱥ ᱱᱚᱣᱟ ᱜᱮᱛᱚ ᱟᱸᱫᱷᱟ ᱯᱟᱹᱛᱭᱟᱹᱣ᱾ ᱦᱮᱸ, ᱜᱚᱝᱠᱮ, ᱦᱟᱯᱮ, ᱱᱚᱣᱟ ᱨᱮ ᱟᱛᱢᱚ ᱵᱤᱥᱥᱟᱹᱥ ᱫᱚ ᱵᱟᱝ ᱠᱟᱱᱟ, ᱱᱚᱣᱟ ᱫᱚ ᱟᱸᱫᱷᱟ ᱵᱤᱥᱥᱟᱹᱥ ᱠᱟᱱᱟ᱾ ᱠᱞᱤᱭᱟᱨ ᱞᱟᱹᱜᱤᱫ, ᱦᱟᱯᱮ, ᱦᱟᱯᱮ, ᱱᱟᱥᱮᱱᱟᱜ, ᱱᱟᱥᱮᱱᱟᱜ, ᱱᱟᱥᱮᱱᱟᱜ᱾ ᱨᱚᱝ ᱠᱟᱛᱷᱟ ᱫᱚ ᱵᱟᱝᱟ, ᱥᱟᱱᱛᱤ ᱨᱮᱧ ᱞᱟᱹᱭ ᱟᱵᱤᱱ ᱠᱟᱱᱟ, ᱵᱚᱸᱜᱟ ᱵᱩᱨᱩ ᱪᱮ ᱢᱟᱨᱟᱝ ᱵᱩᱨᱩ ᱧᱩᱛᱩᱢ ᱛᱮ ᱪᱮ ᱟᱞᱞᱟ ᱪᱮ ᱤᱥᱥᱚᱨ ᱪᱮ ᱜᱚᱰ ᱪᱮ ᱡᱟᱦᱟᱸ ᱜᱮ ᱦᱤᱱᱫᱩᱛᱣᱟ ᱵᱨᱚᱦᱢᱟ ᱯᱷᱨᱚᱢᱟ ᱧᱩᱛᱩᱢ ᱛᱮᱫᱚ ᱚᱠᱚᱭ ᱦᱚᱸ ᱥᱟᱱᱛᱤ ᱨᱮᱫᱚ ᱵᱟᱹᱱᱩᱜ ᱠᱚᱣᱟ᱾ ᱛᱮᱦᱮᱧ ᱠᱚᱱᱥᱴᱤᱴᱤᱭᱩᱥᱚᱱᱟᱞ ᱛᱮᱦᱮᱧ ᱯᱨᱚᱵᱷᱤᱡᱚᱱ ᱛᱮ ᱥᱟᱱᱛᱤ ᱨᱮ ᱢᱮᱱᱟᱜ ᱠᱤᱪᱷᱤ ᱧᱟᱢ ᱟᱠᱟᱱᱟ᱾ ᱠᱚᱱᱥᱴᱤᱴᱤᱭᱩᱥᱚᱱᱟᱞ ᱢᱟᱱᱮ ᱥᱚᱝᱵᱤᱫᱷᱟᱱ, ᱡᱟᱦᱟᱸ ᱪᱮᱫ ᱠᱚ ᱢᱮᱱᱮᱜᱼᱟ ᱛᱮ ᱦᱚᱠᱤᱛ ᱟᱹᱱᱟᱹᱨᱤ ᱡᱟᱦᱟᱸ ᱢᱮᱱᱟᱜᱼᱟ, ᱵᱷᱟᱨᱚᱛ ᱨᱮᱱᱟᱜ ᱥᱚᱝᱵᱤᱫᱷᱟᱱ 26 ᱡᱟᱱᱩᱣᱟᱨᱤ 1950 ᱠᱷᱚᱱ ᱡᱟᱦᱟᱸ ᱞᱟᱹᱜᱩᱭᱮᱱᱟ, ᱩᱱ ᱡᱚᱦᱚᱜ ᱠᱷᱚᱱ ᱦᱚᱲᱟᱜ ᱯᱟᱲᱦᱟᱣ ᱞᱟᱹᱜᱤᱫ ᱠᱚ ᱧᱟᱢ ᱠᱮᱜᱼᱟ, ᱡᱚᱵ ᱞᱟᱹᱜᱤᱫ ᱠᱤᱪᱷᱤ ᱠᱤᱪᱷᱤ ᱠᱚ ᱧᱟᱢ ᱠᱮᱜᱼᱟ, ᱦᱟᱨ ᱡᱤᱱᱤᱥ ᱞᱟᱹᱜᱤᱫ ᱠᱚ ᱧᱟᱢ ᱠᱮᱜᱼᱟ, BPL ᱯᱷᱤᱮᱞ ᱮᱢᱟᱱ ᱛᱮᱭᱟᱜ ᱠᱚ ᱧᱟᱢ ᱠᱮᱫ ᱛᱮ ᱪᱟᱣᱞᱮ ᱯᱷᱟᱞᱮ ᱱᱚᱣᱟ ᱤᱫᱤ ᱠᱟᱛᱮ ᱦᱚᱲᱟᱜ ᱦᱮᱞᱛᱷ ᱞᱟᱹᱜᱤᱫ, ᱥᱣᱟᱥᱛᱷᱚ ᱞᱟᱹᱜᱤᱫ ᱢᱮᱰᱤᱠᱮᱞ ᱵᱮᱱᱟᱣ ᱮᱱᱟ, ᱱᱚᱣᱟ ᱞᱟᱹᱜᱤᱫ ᱛᱮ ᱠᱤᱪᱷᱤ ᱦᱮᱡ ᱟᱠᱟᱱᱟ᱾ ᱠᱤᱪᱷᱤ ᱱᱤᱛᱚᱜ ᱚᱱᱟ ᱡᱩᱫᱤ ᱯᱩᱨᱟᱹᱯᱩᱨᱤ ᱤᱢᱯᱞᱤᱢᱮᱱᱴᱚᱜᱼᱟ ᱱᱚᱣᱟ, ᱛᱚᱵᱮ ᱵᱷᱟᱨᱚᱛ ᱨᱮᱱᱟᱜ ᱠᱚᱱᱥᱴᱤᱴᱤᱭᱩᱥᱚᱱ ᱡᱩᱫᱤ ᱵᱟᱲᱦᱟᱣᱟ, ᱯᱩᱨᱟᱹᱯᱩᱨᱤ ᱯᱷᱩᱞ ᱡᱩᱫᱤ ᱤᱢᱯᱞᱤᱢᱮᱱᱴᱚᱜᱼᱟ, ᱮᱱᱠᱷᱟᱱ ᱫᱚ ᱣᱟᱨᱞᱰ ᱨᱮ ᱚᱠᱚᱭ ᱦᱚᱸ ᱢᱟᱱᱮ ᱵᱟᱭ ᱥᱟᱢᱵᱲᱟᱣ ᱫᱟᱲᱮᱭᱟᱜᱼᱟ ᱡᱮ ᱱᱚᱝᱠᱟ ᱢᱤᱫᱴᱟᱝ ᱦᱮᱯᱤ ᱮᱱᱰᱤᱝᱥ ᱨᱮ ᱦᱤᱡᱩᱜᱼᱟ ᱱᱚᱣᱟ ᱫᱮᱥ, ᱢᱟᱱᱮ ᱵᱤᱥᱥᱚ ᱜᱩᱨᱩ ᱡᱟᱦᱟᱸ ᱠᱚ ᱢᱮᱱᱮᱜᱼᱟ ᱵᱟᱝᱟ, ᱚᱱᱠᱟ ᱨᱮ ᱦᱤᱡᱩᱜᱼᱟ᱾ ᱠᱷᱟᱹᱞᱤ ᱠᱮᱵᱚᱞ ᱚᱱᱟ ᱫᱚ 10-15% ᱚᱱᱞᱤ ᱵᱮᱱᱟᱣ ᱟᱠᱟᱱᱟ᱾ ᱛᱮᱦᱮᱧ ᱟᱵᱚ ᱡᱟᱦᱟᱸ ᱧᱟᱢ ᱟᱠᱟᱱᱟ ᱨᱤᱡᱟᱨᱵᱷᱮᱥᱚᱱ ᱯᱨᱚᱵᱷᱤᱡᱚᱱ, ᱚᱱᱟ ᱨᱮᱱᱟᱜ ᱦᱚᱸ ᱵᱟᱲᱟᱭ ᱞᱟᱹᱠᱛᱤ ᱢᱮᱱᱟᱜᱼᱟ᱾ ᱚᱱᱟ ᱨᱮᱱᱟᱜ ᱵᱟᱲᱟᱭ ᱵᱟᱹᱱᱩᱜ ᱛᱮ ᱛᱮᱦᱮᱧ ᱦᱚᱲ ᱮᱴᱟᱜ ᱥᱮᱫ ᱨᱮᱥᱚᱱᱟᱞ ᱛᱷᱤᱝᱠᱤᱝ ᱜᱮ ᱵᱟᱹᱱᱩᱜᱼᱟ, ᱯᱩᱨᱟᱹ ᱥᱟᱭᱮᱱᱴᱤᱯᱷᱤᱠ ᱛᱷᱤᱝᱠᱤᱝ ᱜᱮ ᱵᱟᱹᱱᱩᱜ ᱠᱷᱟᱹᱛᱤᱨ ᱛᱮ ᱚᱱᱟ ᱵᱟᱝ ᱵᱟᱲᱟᱭ ᱠᱟᱛᱮ ᱦᱟᱱᱟ ᱵᱟᱵᱲᱮ ᱮᱴᱟᱜ ᱥᱮᱱ ᱥᱮᱱ᱾ ᱦᱮᱸ ᱜᱚᱝᱠᱮ, ᱟᱭᱢᱟ ᱥᱟᱨᱦᱟᱣ ᱜᱚᱝᱠᱮ᱾ ᱨᱮᱥᱚᱱᱟᱞᱤᱥᱴ ᱢᱟᱱᱮ ᱩᱱᱠᱩ ᱠᱚᱣᱟᱜ ᱢᱤᱫᱴᱮᱱ ᱯᱩᱛᱷᱤ ᱛᱟᱦᱮᱱᱟ, ᱚᱱᱟ ᱯᱟᱲᱦᱟᱣ ᱞᱟᱹᱠᱛᱤ ᱠᱟᱱᱟ, ᱡᱮ ᱯᱨᱤᱛᱷᱤᱵᱤ ᱪᱤᱠᱟ ᱠᱟᱛᱮ ᱵᱮᱱᱟᱣ ᱠᱟᱱᱟ, ᱛᱚ ᱚᱱᱟ ᱫᱚ ᱱᱟᱯᱟᱭ ᱠᱟᱛᱷᱟ, ᱚᱱᱟ ᱦᱚᱸ ᱯᱟᱲᱦᱟᱣ ᱞᱟᱹᱠᱛᱤ ᱢᱮᱱᱟᱜᱼᱟ, ᱦᱮᱸ ᱥᱮ? ᱨᱮᱥᱱᱟᱞ ᱫᱚ ᱫᱮᱠᱷᱚ, ᱨᱮᱥᱱᱟᱞ ᱫᱚ ᱛᱤᱱᱟᱹᱜ ᱯᱩᱛᱷᱤ ᱫᱚ, ᱨᱮᱥᱱᱟᱞ ᱢᱟᱱᱮ ᱛᱚᱨᱠᱥᱤᱞ ᱠᱟᱱᱟ, ᱛᱚᱨᱠᱥᱤᱞ ᱢᱟᱱᱮ ᱛᱚᱨᱠᱵᱟᱫᱤ, ᱨᱤᱭᱮᱞᱤᱥᱴᱤᱠ ᱥᱮᱱᱚᱜ ᱵᱤᱱ, ᱨᱤᱭᱮᱞᱤᱥᱴᱤᱠ, ᱥᱟᱹᱨᱤᱭᱟᱜ ᱨᱮ ᱢᱚᱱᱮ ᱨᱮ ᱡᱚᱵ ᱛᱚᱠ ᱵᱟᱭ ᱦᱤᱡᱩᱜᱼᱟ ᱥᱟᱹᱨᱤᱭᱟᱜ᱾ ᱛᱮᱦᱮᱧ ᱟᱹᱞᱤᱧ ᱢᱤᱫᱴᱟᱝ ᱥᱟᱡᱮᱥᱴ ᱞᱤᱧ ᱮᱢᱟ ᱵᱤᱱᱟ ᱢᱩᱪᱟᱹᱫ ᱨᱮ, ᱟᱹᱵᱤᱱ ᱮᱵᱷᱩᱞᱮᱥᱚᱱ, ᱮᱵᱷᱩᱞᱮᱥᱚᱱ ᱤᱫᱤ ᱠᱟᱛᱮ ᱵᱟᱰᱟᱭ ᱵᱤᱱ, ᱮᱵᱷᱩᱞᱮᱥᱚᱱ, ᱮᱵᱷᱚᱞᱵᱷ ᱟᱠᱟᱱᱟ, ᱡᱟᱦᱟᱸ ᱪᱮ ᱥᱮᱞ ᱪᱮᱫ ᱞᱮᱠᱟ ᱵᱮᱱᱟᱣ ᱮᱱᱟ, ᱥᱤᱝᱜᱮᱞ ᱥᱮᱞ ᱪᱮᱫ ᱞᱮᱠᱟ ᱵᱮᱱᱟᱣ ᱮᱱᱟ, ᱪᱮᱫ ᱞᱮᱠᱟ ᱦᱚᱲ ᱵᱚ ᱰᱮᱵᱷᱞᱚᱯ ᱟᱠᱟᱱᱟ, ᱛᱟᱨᱯᱚᱨ ᱡᱟᱹᱛᱤ ᱫᱷᱚᱨᱚᱢ ᱨᱮ ᱦᱟᱹᱴᱤᱧ ᱟᱠᱟᱱᱟ ᱵᱚ ᱪᱮᱫ ᱞᱮᱠᱟ, ᱱᱚᱣᱟ ᱦᱚᱸ ᱛᱟᱭᱱᱚᱢ ᱛᱮᱵᱤᱱ ᱵᱟᱲᱟᱭᱟ, ᱟᱱᱛᱷᱨᱳᱯᱳᱞᱚᱡᱤᱥᱴ ᱱᱚᱣᱟ ᱢᱮᱱᱟᱜᱼᱟ᱾ ᱡᱟᱹᱛᱤ ᱫᱷᱚᱨᱚᱢ ᱪᱮᱫ ᱞᱮᱠᱟ ᱵᱚ ᱦᱟᱹᱴᱤᱧ ᱟᱠᱟᱱᱟ, ᱪᱮᱫ ᱞᱮᱠᱟ ᱢᱟᱯᱟᱜ ᱜᱚᱯᱚᱡ ᱦᱩᱭ ᱟᱠᱟᱱᱟ, ᱱᱚᱣᱟ ᱠᱚ ᱡᱤᱱᱤᱥ ᱠᱚ ᱡᱚᱛᱚ ᱢᱮᱱᱟᱜᱼᱟ᱾ ᱰᱟᱹᱱ ᱟᱸᱡᱚᱢ, ᱠᱟᱹᱨᱢᱩᱨ ᱜᱩᱨᱩ, ᱯᱷᱟᱹᱢᱨᱩ ᱜᱩᱨᱩ, ᱚᱱᱟ ᱠᱚ ᱡᱩᱫᱤ ᱡᱚᱛᱚ ᱵᱤᱱ ᱨᱤᱥᱟᱨᱪᱟ, ᱪᱮᱫ ᱞᱮᱠᱟ ᱰᱟᱹᱱ ᱦᱮᱡ ᱮᱱᱟ, ᱠᱟᱹᱦᱱᱤ ᱪᱮᱫ ᱞᱮᱠᱟ ᱠᱟᱱᱟ, ᱱᱚᱣᱟ ᱠᱚ ᱡᱩᱫᱤ ᱡᱚᱛᱚ ᱵᱤᱱ ᱴᱷᱤᱠᱟᱹᱭᱟ, ᱟᱹᱰᱤ ᱪᱮᱦᱨᱟ ᱥᱚᱞᱩᱥᱚᱱ ᱟᱵᱚ ᱵᱮᱥᱴ ᱞᱤᱰᱟᱨᱥᱤᱯ ᱵᱤᱱ ᱮᱢ ᱫᱟᱲᱮᱭᱟᱜᱼᱟ᱾ ᱠᱚᱢᱮᱱᱴ ᱨᱮ ᱤᱧ ᱫᱩᱧ ᱢᱮᱱᱟ, ᱵᱮᱥᱴ ᱞᱤᱰᱟᱨᱥᱤᱯ ᱮᱠᱟᱞ, ᱦᱮᱡ ᱫᱟᱲᱮᱭᱟᱜᱼᱟ᱾ ᱮᱠᱟᱞ᱾ ᱜᱚᱢᱠᱮ, ᱟᱹᱞᱤᱧ ᱛᱷᱚᱲᱟ ᱮᱠᱟᱞ, ᱮᱠᱟᱞ᱾ ᱟᱨ ᱢᱤᱫᱴᱟᱝ, ᱱᱚᱣᱟ ᱫᱩᱱᱤᱭᱟᱹ ᱪᱮᱫ ᱞᱮᱠᱟ ᱵᱮᱱᱟᱣ ᱟᱠᱟᱱᱟ, ᱱᱚᱣᱟ ᱢᱟᱲᱟᱝ ᱯᱷᱟᱥᱴ ᱱᱚᱣᱟ ᱡᱤᱱᱤᱥ, ᱮᱴᱚᱢ, ᱱᱤᱭᱩᱴᱨᱚᱱ, ᱤᱞᱮᱠᱴᱨᱚᱱ, ᱯᱨᱳᱴᱚᱱ, ᱱᱚᱣᱟ ᱡᱤᱱᱤᱥ ᱠᱷᱚᱱ ᱢᱟᱲᱟᱝ ᱥᱮᱱ ᱦᱩᱭᱩᱜᱼᱟ᱾ ᱟᱹᱵᱤᱱ ᱚᱱᱟ ᱡᱤᱱᱤᱥ ᱵᱤᱱ ᱵᱟᱲᱟᱭ ᱞᱮᱠᱷᱟᱱ ᱫᱚ ᱟᱥᱟᱱ ᱵᱷᱟᱥᱟᱛᱮ, ᱥᱟᱫᱷᱟᱨᱚᱱ ᱵᱷᱟᱥᱟᱛᱮ ᱱᱤᱛᱚᱜ ᱵᱤᱱ ᱧᱮᱞᱟ᱾ ᱥᱚᱡᱮᱥᱴ ᱞᱤᱧ ᱮᱢᱟ ᱵᱤᱱᱟ, ᱚᱨᱯᱤᱛ ᱮᱠᱥᱯᱞᱮᱱ ᱢᱤᱫᱴᱟᱝ ᱧᱮᱞ ᱵᱤᱱ, ᱥᱚᱡᱮᱥᱴ ᱞᱤᱧ ᱮᱢᱟ ᱵᱤᱱᱟ, ᱦᱤᱱᱫᱤ ᱛᱮ ᱡᱩᱫᱤ ᱢᱮᱱᱟᱜᱼᱟ, ᱩᱱᱤ ᱵᱤᱱ ᱧᱮᱞ ᱞᱮᱠᱷᱟᱱ, ᱥᱟᱶᱛᱮ ᱟᱹᱵᱤᱱ ᱵᱟᱭᱳᱞᱚᱡᱤ ᱯᱷᱟᱭᱳᱞᱚᱡᱤ ᱡᱚᱛᱚ ᱱᱚᱣᱟ ᱤᱱᱴᱟᱨᱱᱮᱴ ᱨᱮ ᱡᱚᱛᱚ ᱵᱤᱱ ᱧᱟᱢᱟ, ᱡᱚᱛᱚ ᱡᱤᱱᱤᱥ ᱵᱤᱱ ᱧᱟᱢᱟ, ᱵᱮᱥ ᱵᱮᱥ ᱡᱤᱱᱤᱥ ᱵᱤᱱ ᱧᱟᱢᱟ, ᱨᱤᱭᱮᱞᱤᱥᱴᱤᱠ, ᱟᱨ ᱟᱹᱵᱤᱱ ᱢᱚᱱᱮ ᱨᱮᱱᱟᱜ ᱦᱤᱡᱩᱜᱼᱟ ᱡᱮ ᱦᱚᱸ ᱵᱷᱟᱹᱭ ᱡᱚᱛᱚ ᱢᱟᱱᱣᱟ ᱠᱟᱱᱟ᱾ ᱟᱨ ᱱᱚᱣᱟ ᱡᱤᱱᱤᱥ ᱟᱹᱵᱤᱱ ᱡᱩᱫᱤ ᱢᱚᱱᱮ ᱨᱮ ᱦᱤᱡᱩᱜᱼᱟ ᱢᱤᱫ ᱫᱤᱱ, ᱵᱟᱲᱟᱭ ᱨᱮ ᱦᱤᱡᱩᱜ ᱵᱤᱱ᱾ ᱱᱚᱣᱟ ᱡᱟᱦᱟᱸ ᱱᱤᱛᱚᱜ ᱫᱮᱠᱷᱚ, ᱟᱹᱵᱤᱱ ᱵᱤᱱ ᱢᱮᱱᱮᱭᱟ ᱫᱷᱚᱨᱚᱢ ᱵᱟᱭ ᱟᱲᱟᱜ ᱥᱮᱱᱟ, ᱤᱧ ᱦᱚᱸ ᱚᱱᱠᱟ ᱜᱤᱧ ᱵᱩᱡᱷᱟᱹᱣᱮᱫ ᱛᱟᱦᱮᱸᱫ᱾ ᱱᱚᱣᱟ ᱡᱤᱱᱤᱥ ᱢᱟᱱᱮ ᱟᱹᱰᱤ, ᱫᱷᱚᱨᱚᱢ ᱢᱟᱱᱮ ᱪᱮᱫ? ᱟᱸᱫᱷᱟ ᱯᱟᱹᱛᱭᱟᱹᱣ ᱨᱮᱜᱮ ᱛᱟᱦᱮᱱ ᱫᱚ ᱥᱟᱱᱟ ᱢᱤᱢᱤᱫ ᱫᱷᱟᱣ᱾ ᱵᱟᱹᱠᱤ ᱡᱩᱫᱤ ᱱᱤᱭᱟᱹ ᱥᱟᱹᱨᱤᱭᱟᱜ ᱵᱤᱱ ᱵᱟᱲᱟᱭ ᱥᱟᱱᱟ ᱵᱤᱱᱟ, ᱮᱱᱠᱷᱟᱱ ᱟᱹᱰᱤ ᱨᱟᱹᱥᱠᱟᱹ ᱵᱤᱱ ᱵᱩᱡᱷᱟᱹᱣᱟ, ᱵᱟᱝ ᱥᱟᱹᱨᱤᱭᱟᱜ ᱱᱚᱝᱠᱟᱱ ᱢᱤᱫᱴᱟᱝ ᱩᱠᱩᱨᱮ ᱢᱮᱱᱟᱜᱼᱟ᱾ ᱟᱨ ᱥᱟᱹᱨᱤᱭᱟᱜ ᱨᱮᱱᱟᱜ ᱥᱚᱢᱟᱫᱷᱟᱱ ᱢᱮᱱᱟᱜᱼᱟ, ᱮᱲᱮᱭᱟᱜ ᱨᱮᱱᱟᱜ ᱫᱚ ᱛᱤᱥ ᱦᱚᱸ ᱥᱚᱢᱟᱫᱷᱟᱱ ᱢᱮᱫ ᱵᱟᱹᱱᱩᱜᱼᱟ᱾ ᱟᱨ ᱥᱟᱹᱨᱤᱭᱟᱜ ᱨᱮᱱᱟᱜ ᱫᱚ ᱚᱱᱟ ᱫᱚ ᱥᱚᱢᱟᱫᱷᱟᱱ ᱢᱟᱱᱮ ᱢᱮᱱᱟᱜᱼᱟ᱾ ᱟᱨ ᱢᱤᱫᱴᱟᱝ ᱮᱲᱮ ᱞᱟᱹᱜᱤᱫ ᱫᱚ ᱦᱟᱡᱟᱨ ᱵᱟᱨ ᱮᱲᱮ, ᱡᱩᱫᱤ ᱥᱟᱹᱨᱤᱭᱟᱜ ᱨᱚᱲ ᱛᱮ ᱦᱚᱲᱟᱜ ᱦᱩᱨᱫᱚᱭ, ᱢᱟᱱᱮ ᱫᱤᱞ, ᱚᱱᱟ ᱡᱟᱦᱟᱸ ᱦᱟᱨᱴ ᱵᱤᱴ ᱚᱪᱚᱜ ᱜᱚᱫᱚᱜ ᱢᱟ ᱵᱚᱨᱚᱝ, ᱵᱟᱹᱠᱤ ᱟᱨ ᱫᱷᱳᱠᱟ ᱵᱟᱭ ᱧᱟᱢᱟ᱾ ᱢᱟᱱᱮ ᱮᱲᱮᱭᱟᱜ ᱨᱮᱫᱚ, ᱮᱲᱮ ᱨᱚᱲ ᱠᱟᱛᱮ ᱫᱚ ᱦᱚᱲ ᱫᱷᱳᱠᱟᱢ ᱮᱢᱟᱭᱟ ᱟᱨ ᱱᱤᱡᱮ ᱦᱚᱸᱢ ᱮᱲᱮ ᱚᱪᱚᱜᱼᱟ, ᱱᱤᱡᱮ ᱦᱚᱸᱢ ᱮᱲᱮ ᱨᱮᱢ ᱛᱟᱦᱮᱱᱟ᱾ ᱵᱟᱹᱠᱤ ᱥᱟᱹᱨᱤᱭᱟᱜ ᱨᱮᱫᱚ ᱥᱚᱢᱟᱫᱷᱟᱱ ᱢᱮᱱᱟᱜᱼᱟ, ᱟᱨ ᱮᱲᱮᱭᱟᱜ ᱨᱮᱫᱚ ᱛᱤᱥ ᱦᱚᱸ ᱥᱚᱢᱟᱫᱷᱟᱱ ᱫᱚ ᱚᱱᱟ ᱵᱟᱹᱱᱩᱜᱼᱟ᱾ ᱚᱱᱟ ᱡᱤᱱᱤᱥ ᱞᱤᱧ ᱞᱟᱹᱭ᱾ ᱛᱚ ᱱᱚᱣᱟ ᱡᱤᱱᱤᱥ ᱠᱟᱱᱟ, ᱛᱚ ᱡᱟᱹᱥᱛᱤ ᱵᱟᱝ ᱪᱮ ᱟᱹᱰᱤ ᱞᱮᱠᱟᱱ ᱥᱚᱢᱟᱫᱷᱟᱱ ᱢᱮᱱᱟᱜᱼᱟ, ᱟᱵᱚ ᱵᱟᱹᱱᱩᱜᱼᱟ ᱢᱮᱱᱛᱮ ᱫᱚ ᱵᱟᱝ, ᱥᱚᱢᱟᱫᱷᱟᱱ ᱚᱰᱚᱠ ᱦᱩᱭᱩᱜᱼᱟ, ᱥᱚᱞᱩᱥᱚᱱ᱾ ᱟᱨ ᱡᱩᱫᱤ ᱠᱷᱩᱫ ᱵᱟᱵᱚ ᱥᱚᱢᱟᱫᱷᱟᱱ ᱫᱟᱲᱮᱭᱟᱜᱼᱟ, ᱛᱟᱦᱚᱞᱮ ᱡᱩᱫᱤ ᱥᱚᱢᱚᱥᱥᱟ ᱠᱟᱱᱟ, ᱮᱱᱠᱷᱟᱱ ᱠᱷᱩᱫ ᱢᱤᱫᱴᱟᱝ ᱥᱚᱢᱚᱥᱥᱟ ᱠᱟᱱᱟ ᱵᱚ᱾ ᱤᱧ ᱦᱚᱸ ᱢᱤᱫᱴᱟᱝ ᱥᱚᱢᱚᱥᱥᱟ ᱠᱟᱹᱱᱟᱹᱧ, ᱡᱩᱫᱤ ᱥᱚᱢᱟᱫᱷᱟᱱ ᱵᱟᱹᱧ ᱫᱟᱲᱮᱭᱟᱜᱼᱟ ᱤᱧᱟᱹᱜ ᱚᱲᱟᱜ ᱨᱮᱱᱟᱜ ᱠᱟᱛᱷᱟ, ᱟᱨ ᱮᱱᱠᱷᱟᱱ ᱠᱷᱩᱫ ᱢᱤᱫᱴᱟᱝ ᱥᱚᱢᱚᱥᱥᱟ ᱠᱟᱱᱟ᱾ ᱟᱨ ᱢᱩᱪᱟᱹᱫ ᱨᱮ ᱱᱤᱭᱟᱹ ᱞᱤᱧ ᱢᱮᱱᱟ, ᱟᱢᱟᱜ ᱚᱲᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ᱾ ᱧᱮᱞ ᱵᱤᱱ, ᱟᱹᱵᱤᱱ ᱜᱮᱵᱤᱱ ᱧᱮᱞᱟ, ᱡᱩᱫᱤ ᱜᱩᱨᱩ ᱜᱚᱢᱠᱮ ᱵᱤᱱ ᱯᱟᱲᱦᱟᱣ ᱠᱟᱛᱮ ᱨᱮᱦᱚᱸ, ᱟᱹᱵᱤᱱ ᱯᱷᱟᱥᱴ ᱫᱚ ᱱᱤᱡᱮᱨ ᱚᱲᱟᱜ ᱵᱤᱱ ᱧᱮᱞᱟ, ᱱᱤᱡᱮᱨ ᱥᱚᱝᱥᱟᱨ ᱵᱤᱱ ᱧᱮᱞᱟ, ᱪᱮᱫ ᱵᱤᱱ ᱥᱩᱫᱷᱟᱹᱨᱟ᱾ ᱟᱢᱟᱜ ᱥᱟᱶᱛᱟ ᱦᱚᱸ ᱚᱠᱚᱭ ᱦᱚᱸ ᱵᱟᱭ ᱧᱮᱧᱮᱞᱟ᱾ ᱛᱮᱦᱮᱧ ᱡᱩᱫᱤ ᱟᱢ ᱱᱤᱡᱮ ᱜᱮ ᱧᱮᱞᱛᱮ ᱱᱤᱡᱮ ᱜᱮ ᱥᱟᱯᱷᱟ ᱦᱩᱭᱩᱜᱼᱟ᱾ ᱟᱫᱚ ᱱᱤᱱᱟᱹᱜ ᱜᱮ ᱠᱟᱛᱷᱟ ᱢᱮᱱ ᱠᱟᱛᱮ ᱟᱹᱞᱤᱧ ᱫᱚᱞᱤᱧ ᱚᱰᱚᱠᱚᱜ ᱠᱟᱱᱟ, ᱠᱟᱹᱴᱤᱡ ᱮᱢᱟᱨᱡᱮᱱᱥᱤ ᱠᱟᱹᱢᱤ ᱢᱮᱱᱟᱜᱼᱟ᱾ ᱡᱚᱦᱟᱨ ᱜᱮ ᱜᱚᱢᱠᱮ᱾ ᱮᱠᱟᱞ, ᱮᱠᱟᱞ᱾ ᱦᱮᱸ, ᱦᱮᱸ, ᱢᱟ ᱮᱱᱠᱷᱟᱱ ᱠᱨᱤᱴᱤᱠᱮᱞ ᱜᱚᱢᱠᱮ, ᱟᱹᱰᱤ ᱟᱹᱰᱤ ᱥᱟᱨᱦᱟᱣ ᱟᱵᱤᱱᱟᱜ ᱦᱩᱰᱤᱧ ᱢᱟᱪᱷᱟ ᱠᱟᱛᱷᱟ ᱫᱚᱦᱚ ᱵᱟᱠᱷᱨᱟ᱾ ᱦᱳᱭ᱾ ᱟᱨ ᱦᱮᱸ, ᱮᱱᱛᱮ ᱨᱮᱦᱚᱸ ᱵᱟᱨ ᱠᱟᱛᱷᱟ ᱠᱟᱹᱴᱤᱡ ᱟᱨ ᱵᱮᱱ ᱞᱟᱹᱭ ᱧᱚᱜ ᱠᱮᱭᱟ᱾ ᱟᱪᱪᱷᱟ, ᱴᱷᱤᱠᱟᱹᱱ ᱜᱮᱭᱟ᱾ ᱟᱪᱪᱷᱟ, ᱴᱷᱤᱠᱟᱹᱱ ᱜᱮᱭᱟ᱾ ᱜᱚᱢᱠᱮ, ᱟᱹᱞᱤᱧ ᱠᱟᱹᱴᱤᱡ ᱞᱤᱧ ᱢᱮᱱᱟᱜ ᱜᱮᱭᱟ, ᱦᱮᱸ᱾ ᱛᱚ ᱜᱚᱢᱠᱮ ᱛᱟᱹᱠᱤᱱ ᱟᱹᱰᱤ ᱜᱮ, ᱢᱟᱱᱮ, ᱨᱮᱥᱱᱟᱞᱤᱥᱴ ᱨᱮᱱᱟᱜ ᱥᱤᱠᱠᱷᱟ ᱫᱚᱢᱮ ᱟᱹᱰᱤ ᱵᱟᱹᱲᱛᱤ ᱠᱤᱱ ᱦᱟᱛᱟᱣ ᱠᱟᱫᱟ᱾ ᱱᱟᱯᱟᱭ ᱠᱟᱛᱷᱟ ᱱᱚᱣᱟ ᱡᱤᱱᱤᱥ ᱫᱚ᱾ ᱛᱚ ᱦᱟᱛᱟᱣ ᱞᱟᱹᱠᱛᱤ ᱠᱟᱱᱟ᱾ ᱛᱚ ᱢᱟᱱᱮ ᱡᱟᱦᱟᱸᱭ ᱯᱮ ᱯᱟᱸᱡᱟᱭᱮᱫ ᱛᱟᱵᱚᱱᱟ ᱨᱮᱥᱱᱟᱞᱤᱥᱴ, ᱡᱟᱦᱟᱸᱭ ᱠᱚ ᱯᱟᱲᱦᱟᱜ ᱠᱟᱱᱟ, ᱚᱱᱟ ᱦᱚᱸ ᱱᱟᱯᱟᱭ ᱡᱤᱱᱤᱥ ᱠᱟᱱᱟ, ᱠᱤᱱᱛᱩ ᱩᱱᱠᱩ ᱠᱚᱫᱚ ᱡᱩᱫᱤ ᱫᱷᱚᱨᱚᱢ ᱨᱮᱱᱟᱜ ᱡᱩᱫᱤ ᱵᱚᱱ ᱠᱩᱞᱤ ᱠᱚᱣᱟ, ᱩᱱᱠᱩ ᱵᱟᱝ ᱠᱚ ᱞᱟᱹᱭ ᱫᱟᱲᱮᱭᱟᱜ ᱠᱟᱱᱟ᱾ ᱟᱵᱮᱱ ᱡᱮᱢᱚᱱ ᱵᱟᱵᱮᱱ ᱞᱟᱹᱭ ᱫᱟᱲᱮᱭᱟᱜ ᱠᱟᱱᱟ, ᱢᱮᱛᱟᱜ ᱵᱮᱱᱟᱞᱤᱧ ᱡᱮ ᱡᱟᱦᱟᱸ ᱠᱚ ᱚᱠᱟᱴᱟᱜ ᱵᱟᱹᱧ ᱞᱟᱹᱭ ᱫᱟᱲᱮᱭᱟᱜ ᱠᱟᱱᱟ? ᱡᱟᱦᱮᱨ ᱨᱮ ᱡᱟᱦᱟᱸ ᱠᱚ ᱚᱠᱟᱴᱟᱜ ᱵᱟᱹᱧ ᱞᱟᱹᱭ ᱫᱟᱲᱮᱭᱟᱜ ᱠᱟᱱᱟ? ᱡᱟᱦᱮᱨ ᱨᱮ ᱵᱟᱝ ᱠᱚ ᱢᱮᱛᱟᱜ ᱵᱮᱱᱟ ᱤᱭᱟᱹᱭᱟᱠᱚ᱾ ᱚᱱᱟ ᱢᱟᱹᱱᱢᱤ ᱟᱵᱚ, ᱚᱱᱟ ᱱᱮᱢᱟᱪᱟᱨ ᱢᱟᱹᱱᱢᱤ ᱵᱚ ᱵᱮᱱᱟᱣ ᱟᱠᱟᱫ, ᱚᱱᱟ ᱡᱟᱦᱮᱨ ᱠᱚ ᱡᱟᱦᱟᱸ ᱠᱚ ᱪᱤᱠᱟᱹᱭᱟ ᱚᱸᱰᱮ, ᱟᱵᱮᱱ ᱦᱮᱸ, ᱢᱟᱹᱱᱢᱤ ᱠᱚ ᱵᱮᱱᱟᱣ ᱟᱠᱟᱫ᱾ ᱚᱱᱟ ᱫᱚ ᱚᱠᱚᱭ ᱵᱮᱱᱟᱣ ᱠᱟᱫᱟᱭ? ᱚᱱᱟ ᱫᱚ ᱵᱚᱸᱜᱟ ᱵᱩᱨᱩᱭ ᱵᱮᱱᱟᱣ ᱠᱟᱫᱟ ᱜᱚᱝᱠᱮ᱾ ᱨᱮᱥᱱᱟᱞ ᱛᱷᱤᱝᱠᱤᱝ ᱠᱟᱱᱟ, ᱚᱱᱟ ᱫᱚ ᱛᱷᱤᱝᱠᱤᱝ ᱠᱟᱱᱟ, ᱥᱟᱭᱮᱱᱴᱤᱯᱷᱤᱠ ᱛᱷᱤᱝᱠᱤᱝ ᱠᱟᱱᱟ, ᱮᱯᱨᱩᱵᱮᱞ ᱛᱷᱤᱝᱠᱤᱝ ᱠᱟᱱᱟ᱾ ᱯᱚᱛᱚᱵ ᱠᱟᱱᱟ, ᱯᱚᱛᱚᱵ ᱠᱟᱱᱟ, ᱚᱱᱟ ᱫᱚ ᱯᱩᱨᱟᱹ ᱜᱚᱵᱮᱥᱚᱱᱟ ᱠᱟᱛᱮ ᱯᱚᱛᱚᱵ ᱫᱚ ᱵᱟᱝ ᱠᱟᱱᱟ᱾ ᱚᱸᱰᱮ, ᱵᱟᱝ, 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 ᱚᱱᱟ ᱢᱤᱥᱟᱱᱰᱟᱨᱥᱴᱮᱱᱰᱤᱝ, ᱚᱱᱟ ᱜᱮᱛᱤᱧ ᱞᱟᱹᱭᱟᱢ ᱠᱟᱱᱟ᱾ ᱱᱚᱣᱟ ᱟᱹᱣᱨᱤᱢ ᱵᱩᱡᱷᱟᱹᱣᱟ ᱥᱮ, ᱚᱱᱟ ᱟᱢ ᱚᱱᱟ ᱟᱹᱣᱨᱤᱢ ᱵᱩᱡᱷᱟᱹᱣᱟ, ᱞᱟᱦᱟ ᱵᱩᱡᱷᱟᱹᱣ ᱞᱮᱢ ᱥᱮ᱾ ᱨᱮᱥᱱᱟᱞᱤᱴᱤ ᱪᱮᱫ ᱠᱟᱱᱟ, ᱨᱮᱥᱱᱟᱞ ᱪᱮᱫ ᱠᱟᱱᱟ, ᱚᱱᱟ ᱟᱢ ᱟᱹᱣᱨᱤ ᱜᱮᱢ ᱵᱩᱡᱷᱟᱹᱣᱟ᱾ ᱥᱟᱭᱮᱱᱴᱤᱯᱷᱤᱠ ᱴᱮᱢᱯᱟᱨᱟᱢᱮᱱᱴ ᱚᱱᱟ ᱟᱹᱣᱨᱤᱢ ᱵᱩᱡᱷᱟᱹᱣᱟ᱾ ᱞᱟᱹᱭ ᱦᱚᱪᱚ ᱞᱤᱧ ᱵᱮᱱ᱾ ᱚᱱᱟ ᱵᱩᱡᱷᱟᱹᱣ ᱞᱮ, ᱞᱟᱦᱟ ᱵᱩᱡᱷᱟᱹᱣ ᱨᱮᱱᱟᱜ ᱨᱤᱠᱟᱹᱭ ᱢᱮᱥᱮ, ᱞᱟᱦᱟ ᱨᱮᱜᱮ᱾ ᱟᱹᱞᱤᱧ ᱞᱟᱹᱭ ᱦᱚᱪᱚ ᱞᱤᱧ ᱵᱮᱱ, ᱵᱟᱨᱭᱟ ᱥᱤᱠᱠᱷᱟ ᱵᱟᱝ ᱟᱸᱡᱚᱢᱚᱜ ᱠᱟᱱ ᱛᱟᱢᱟ, ᱵᱟᱝ ᱟᱸᱡᱚᱢᱚᱜ ᱠᱟᱱ ᱛᱟᱢᱟ᱾ ᱢᱤᱫᱴᱮᱱ ᱫᱚ ᱦᱩᱭᱩᱜ ᱠᱟᱱᱟ ᱫᱷᱟᱨᱢᱤᱠ ᱥᱤᱠᱠᱷᱟ ᱟᱨ ᱢᱤᱫᱴᱮᱱ ᱫᱚ ᱥᱤᱠᱠᱷᱟ᱾ ᱢᱤᱫᱴᱮᱱ ᱫᱚ, ᱟᱸᱡᱚᱢ ᱫᱟᱵᱮᱱ ᱜᱚᱝᱠᱮ? ᱦᱮᱞᱳ᱾ ᱦᱮᱸ, ᱢᱟ ᱞᱟᱹᱭ ᱢᱮ᱾ ᱢᱮᱱᱫᱟᱞᱤᱧ ᱡᱮ ᱨᱮᱥᱱᱟᱞᱤᱴᱤ ᱨᱮᱱᱟᱜ ᱢᱤᱫᱴᱮᱱ ᱥᱤᱠᱠᱷᱟ ᱢᱮᱱᱟᱜᱼᱟ, ᱦᱮᱸ ᱥᱮ? ᱛᱟᱨᱯᱚᱨ ᱫᱷᱟᱨᱢᱤᱠ ᱨᱮᱱᱟᱜ ᱢᱤᱫᱴᱮᱱ ᱥᱤᱠᱠᱷᱟ ᱢᱮᱱᱟᱜᱼᱟ, ᱵᱟᱨᱭᱟ ᱥᱤᱠᱠᱷᱟ ᱢᱮᱱᱟᱜᱼᱟ, ᱦᱮᱸ ᱥᱮ? ᱛᱚ ᱟᱯᱮ ᱫᱚ ᱢᱟᱱᱮ ᱨᱮᱥᱱᱟᱞᱤᱥᱴ ᱨᱮᱱᱟᱜ ᱥᱤᱠᱠᱷᱟ ᱯᱮ ᱦᱟᱛᱟᱣ ᱟᱠᱟᱫ ᱛᱟᱵᱚᱱᱟ, ᱚᱱᱠᱟ ᱞᱮᱠᱟ ᱜᱮ ᱮᱠᱥᱯᱞᱮᱱ ᱠᱟᱛᱮ ᱯᱮ ᱫᱩᱜ ᱫᱟᱲᱮᱭᱟᱜᱼᱟ ᱡᱮ ᱢᱟᱱᱮ ᱵᱟᱝᱟ, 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 ᱵᱷᱩᱞ ᱟᱞᱚᱢ ᱵᱮᱠᱠᱷᱟᱭᱟ ᱥᱮ, ᱵᱷᱩᱞᱮᱢ ᱵᱮᱠᱠᱷᱟᱭᱫᱟ ᱟᱢ, ᱵᱷᱩᱞᱮᱢ ᱵᱮᱠᱠᱷᱟᱭᱫᱟ᱾ ᱟᱞᱮ ᱨᱮᱥᱱᱟᱞ ᱨᱮᱱᱟᱜ ᱟᱞᱟᱜᱽ ᱞᱮ ᱥᱤᱠᱠᱷᱟ ᱞᱮ ᱦᱟᱛᱟᱣ ᱟᱠᱟᱫᱼᱟ, ᱟᱨ ᱱᱚᱣᱟ ᱫᱷᱚᱨᱚᱢ ᱨᱮᱱᱟᱜ ᱫᱚ ᱪᱮᱫ ᱜᱮ ᱵᱟᱞᱮ ᱵᱟᱲᱟᱭᱟ, ᱪᱮᱫ ᱜᱮ ᱵᱟᱞᱮ ᱵᱟᱲᱟᱭᱟ᱾ ᱵᱤᱱᱟᱹ ᱵᱟᱲᱟᱭ ᱛᱮᱜᱮ ᱞᱮ ᱫᱚᱱ ᱜᱚᱫ ᱠᱟᱜᱼᱟ᱾ ᱵᱟᱵᱟ, ᱟᱢᱟᱜ ᱪᱮᱫ ᱢᱚᱱᱮ ᱦᱩᱭᱩᱜ ᱠᱟᱱᱟ? ᱫᱷᱚᱨᱚᱢ ᱨᱮᱱᱟᱜ ᱪᱮᱫ ᱦᱚᱸ ᱵᱟᱞᱮ ᱵᱟᱲᱟᱭᱟ ᱟᱞᱮ᱾ ᱟᱢ ᱪᱤᱠᱟᱢ ᱵᱟᱲᱟᱭ ᱠᱮᱫᱟ? ᱟᱞᱮ ᱫᱷᱚᱨᱚᱢ ᱨᱮᱱᱟᱜ, ᱫᱷᱚᱨᱚᱢ ᱯᱩᱛᱷᱤ ᱠᱚ ᱟᱞᱮ ᱵᱟᱞᱮ ᱯᱟᱲᱦᱟᱣ ᱠᱟᱜᱼᱟ, ᱟᱢ ᱪᱤᱠᱟᱢ ᱵᱟᱲᱟᱭ ᱠᱮᱫᱟ? ᱫᱟᱹᱵᱤᱭᱮᱫᱟᱢ, ᱫᱷᱚᱨᱚᱢ ᱯᱩᱛᱷᱤ ᱟᱞᱮ ᱵᱟᱞᱮ ᱯᱟᱲᱦᱟᱣ ᱟᱠᱟᱫ, ᱫᱷᱚᱨᱚᱢ ᱨᱮᱱᱟᱜ ᱥᱤᱠᱠᱷᱟ ᱵᱟᱞᱮ ᱦᱟᱛᱟᱣ ᱟᱠᱟᱫ, ᱦᱮᱸ, ᱟᱢ ᱪᱤᱠᱟᱹᱢ ᱵᱟᱲᱟᱭ ᱠᱮᱫᱟ? ᱤᱧ ᱨᱮᱱ ᱠᱞᱟᱥᱢᱮᱴ ᱵᱟᱝ ᱠᱟᱱᱟᱢ, ᱤᱧ ᱥᱟᱶᱛᱮ ᱢᱤᱫ ᱥᱟᱶᱛᱮ ᱠᱚᱞᱮᱡᱽ ᱵᱟᱢ ᱪᱟᱞᱟᱣ ᱟᱠᱟᱱᱟ, ᱥᱠᱩᱞ ᱵᱤᱫᱽᱫᱟᱹᱜᱟᱲ ᱵᱟᱢ ᱪᱟᱞᱟᱣ ᱟᱠᱟᱱᱟ, ᱟᱢ ᱪᱤᱠᱟᱹᱢ ᱵᱟᱲᱟᱭ ᱠᱮᱫᱟ ᱤᱧ ᱡᱮ ᱫᱷᱚᱨᱚᱢ ᱯᱩᱛᱷᱤ ᱵᱟᱹᱧ ᱯᱟᱲᱦᱟᱣ ᱟᱠᱟᱫ? ᱤᱧ ᱥᱟᱶᱛᱮ 1 ᱜᱷᱚᱱᱴᱟ ᱯᱟᱨᱥᱚᱱᱟᱞᱤ ᱤᱧ ᱥᱟᱶᱛᱮ ᱵᱟᱢ ᱢᱮᱥᱟ ᱟᱠᱟᱱᱟ, ᱟᱢ ᱪᱤᱠᱟᱹᱢ ᱵᱟᱲᱟᱭ ᱜᱚᱫ ᱠᱮᱭᱟ ᱡᱮ ᱤᱧ ᱫᱷᱚᱨᱚᱢ ᱯᱩᱛᱷᱤ ᱵᱟᱹᱧ ᱯᱟᱲᱦᱟᱣᱟ? ᱤᱧᱟᱹᱜ ᱚᱲᱟᱜ ᱦᱤᱡᱩᱜ ᱢᱮ, ᱛᱟᱨᱯᱚᱨ ᱡᱚᱛᱚ ᱫᱷᱚᱨᱚᱢ ᱨᱮᱱᱟᱜ ᱫᱷᱚᱨᱚᱢ ᱯᱩᱛᱷᱤ ᱤᱧᱟᱹᱜ ᱚᱲᱟᱜ ᱨᱮ ᱢᱮᱱᱟᱜ ᱟᱠᱟᱫ᱾ ᱤᱧᱟᱹᱜ ᱦᱤᱡᱩᱜ ᱢᱮ, ᱵᱳᱭ ᱥᱴᱚᱠ ᱢᱮᱱᱟᱜ ᱟᱠᱟᱫ, ᱤᱧ ᱞᱟᱹᱭᱟᱢ ᱠᱟᱹᱱᱟᱹᱧ᱾ ᱟᱨ ᱚᱱᱟ ᱡᱚᱛᱚ ᱢᱟᱨᱠ ᱱᱟᱥᱮᱭᱟᱜ, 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 ᱡᱚᱛᱚ ᱫᱷᱚᱨᱚᱢ ᱯᱩᱛᱷᱤ ᱨᱮ ᱯᱟᱲᱦᱟᱣ ᱥᱩᱢᱩᱝ ᱫᱚ ᱵᱟᱝᱟ᱾ ᱟᱸᱡᱚᱢ ᱞᱮᱢ ᱥᱮ, ᱟᱢᱮᱢ ᱨᱚᱲ ᱞᱮᱠᱷᱟᱱ ᱤᱧᱟᱹᱜ ᱨᱚᱲ ᱵᱟᱝ ᱟᱸᱡᱚᱢᱚᱜᱼᱟ᱾ ᱞᱟᱹᱭ ᱢᱮ᱾ ᱦᱮᱸ, ᱡᱚᱛᱚ ᱫᱷᱚᱨᱚᱢ ᱯᱩᱛᱷᱤ ᱯᱟᱲᱦᱟᱣ ᱠᱟᱛᱮ ᱚᱱᱟᱨᱮ ᱟᱨᱟᱜ ᱯᱮᱱ ᱛᱮ, ᱦᱮᱸ, ᱢᱟᱨᱠ ᱦᱩᱭ ᱟᱠᱟᱱᱟ᱾ ᱢᱟᱨᱠ ᱦᱩᱭ ᱟᱠᱟᱱᱟ᱾ ᱤᱧ ᱯᱟᱲᱦᱟᱣ ᱯᱟᱲᱦᱟᱣ ᱛᱮ ᱢᱤᱫᱴᱮᱡ ᱮᱠᱥᱯᱞᱮᱱ ᱠᱟᱛᱮ ᱤᱧ ᱩᱫᱩᱜ ᱫᱟᱲᱮᱭᱟᱢᱟ ᱡᱮ ᱛᱤᱱᱟᱹᱜ ᱚᱱᱟᱨᱮ ᱠᱟᱞᱯᱚᱱᱤᱠ ᱠᱟᱛᱷᱟ ᱚᱞ ᱦᱩᱭ ᱟᱠᱟᱱᱟ, ᱡᱟᱦᱟᱸᱴᱟᱜ ᱫᱷᱚᱨᱚᱢ ᱯᱩᱛᱷᱤ ᱜᱮ᱾ ᱦᱤᱡᱩᱜ ᱢᱮ ᱢᱤᱫ ᱫᱤᱱ, ᱱᱮᱣᱛᱟᱭ ᱢᱮ᱾ ᱦᱮᱸ, ᱠᱞᱤᱭᱟᱨ ᱠᱟᱱᱟ, ᱠᱞᱤᱭᱟᱨ ᱠᱟᱱᱟ ᱜᱚᱝᱠᱮ᱾ ᱚᱱᱮ ᱚᱱᱟ ᱟᱞᱚᱢ ᱫᱟᱹᱵᱤᱭᱟ ᱥᱮ ᱡᱮ ᱟᱯᱮ ᱫᱚ ᱫᱷᱚᱨᱚᱢ ᱯᱩᱛᱷᱤ ᱵᱟᱯᱮ ᱯᱟᱲᱦᱟᱣ ᱟᱠᱟᱫᱼᱟ, ᱫᱷᱚᱨᱚᱢ ᱤᱫᱤ ᱠᱟᱛᱮ ᱪᱮᱫ ᱦᱚᱸ ᱵᱟᱯᱮ ᱵᱟᱲᱟᱭᱟ᱾ ᱚᱱᱟ ᱜᱮᱛᱚ ᱞᱤᱧ ᱞᱟᱹᱭᱫᱟ᱾ ᱵᱤᱱᱟᱹ ᱯᱟᱲᱦᱟᱣ ᱛᱮᱜᱮ ᱟᱞᱮ ᱞᱮ ᱨᱚᱲᱮᱭᱟ᱾ ᱠᱷᱚᱲ ᱨᱮᱱᱟᱜ ᱧᱩᱛᱩᱢ ᱞᱟᱹᱭ ᱵᱮᱱ, ᱮᱸᱰᱮᱠᱷᱟᱱ ᱛᱚ ᱤᱧ ᱢᱟ ᱳᱯᱮᱱ ᱪᱮᱞᱮᱧᱡᱽ ᱤᱧ ᱞᱟᱹᱭᱟ, ᱡᱟᱦᱟᱸᱭ ᱠᱚ ᱫᱷᱟᱨᱢᱤᱠ ᱦᱚᱲ ᱠᱟᱱᱟ ᱠᱚ ᱵᱟᱝ, ᱦᱮᱸ ᱥᱮ, ᱳᱯᱮᱱ ᱪᱮᱞᱮᱧᱡᱽ ᱛᱟᱦᱮᱱᱟ, ᱠᱷᱩᱞᱮ ᱪᱮᱞᱮᱧᱡᱽ ᱤᱧ ᱛᱟᱦᱮᱱ ᱠᱟᱱᱟ, ᱯᱷᱮᱥ ᱴᱩ ᱯᱷᱮᱥ ᱫᱩᱲᱩᱵ ᱢᱟᱭ, ᱟᱭᱟᱜ ᱛᱤᱱᱟᱹᱜ ᱫᱷᱚᱨᱚᱢ ᱤᱫᱤ ᱠᱟᱛᱮ ᱜᱮᱭᱟᱱ ᱢᱮᱱᱟᱜ ᱛᱟᱭᱟ, ᱤᱧᱟᱹᱜ ᱛᱤᱱᱟᱹᱜ ᱫᱷᱚᱨᱚᱢ ᱤᱫᱤ ᱠᱟᱛᱮ ᱜᱮᱭᱟᱱ ᱢᱮᱱᱟᱜ ᱟᱠᱟᱫ, ᱦᱮᱸ ᱥᱮ, ᱛᱚ ᱦᱮᱡ ᱦᱚᱪᱚᱣᱟᱭ ᱢᱤᱫ ᱫᱤᱱ᱾ ᱡᱟᱦᱟᱸᱭ ᱜᱮ, ᱡᱟᱦᱟᱸᱭ ᱜᱮ, ᱚᱱ ᱞᱟᱭᱤᱵᱷ ᱳᱯᱮᱱ ᱪᱮᱞᱮᱧᱡᱽ ᱤᱧ ᱮᱢᱟᱭ ᱠᱟᱱᱟ, ᱚᱱᱞᱟᱭᱤᱱ ᱳᱯᱮᱱ ᱪᱮᱞᱮᱧᱡᱽ ᱤᱧ ᱮᱢᱟᱭ ᱠᱟᱱᱟ, ᱚᱱᱞᱟᱭᱤᱱ ᱳᱯᱮᱱ ᱪᱮᱞᱮᱧᱡᱽ ᱤᱧ ᱮᱢᱟᱭ ᱠᱟᱱᱟ᱾ ᱤᱧ ᱚᱱᱞᱟᱭᱤᱱ ᱳᱯᱮᱱ ᱪᱮᱞᱮᱧᱡᱽ ᱤᱧ ᱮᱢᱟᱭ ᱠᱟᱱᱟ, ᱡᱟᱦᱟᱸᱭ ᱫᱷᱟᱨᱢᱤᱠ ᱦᱚᱲ ᱜᱮ, ᱡᱟᱦᱟᱸᱭ ᱫᱷᱟᱨᱢᱤᱠ ᱦᱚᱲ ᱜᱮ ᱯᱷᱮᱥ ᱴᱩ ᱯᱷᱮᱥ ᱦᱮᱡ ᱦᱚᱪᱚᱣᱟᱭ, ᱤᱧᱟᱹᱜ ᱢᱤᱫ ᱴᱮᱵᱤᱞ ᱨᱮ ᱫᱩᱲᱩᱵ ᱢᱟᱭ, ᱟᱭᱟᱜ ᱯᱩᱛᱷᱤ ᱩᱫᱩᱜ ᱢᱟᱭ, ᱴᱷᱤᱠ ᱟᱪᱷᱮ, ᱟᱭᱟᱜ ᱫᱷᱚᱨᱚᱢ ᱯᱩᱛᱷᱤ ᱩᱫᱩᱜ ᱢᱟᱭ, ᱦᱮᱸ ᱥᱮ, ᱟᱨ ᱚᱸᱰᱮ ᱠᱷᱚᱱ ᱜᱮ ᱟᱡ ᱤᱧ ᱯᱟᱲᱦᱟᱣᱮᱭᱟ᱾ ᱟᱯᱮ ᱜᱚᱝᱠᱮ ᱡᱚᱛᱚ ᱠᱷᱚᱱ ᱵᱮᱥᱤ ᱡᱟᱹᱛ ᱛᱮᱯᱮ ᱪᱟᱞᱟᱜ ᱠᱟᱱᱟ, ᱱᱚᱣᱟ ᱟᱹᱞᱤᱧ 100% ᱞᱤᱧ ᱯᱨᱚᱢᱟᱱ ᱫᱟᱲᱮᱭᱟᱜᱼᱟ᱾ ᱜᱚᱝᱠᱮ, ᱟᱯᱮ ᱫᱚ ᱢᱟᱱᱮ ᱡᱟᱦᱟᱸ ᱯᱮ ᱢᱚᱱᱮ ᱠᱟᱫᱟ ᱚᱱᱟ ᱜᱮᱯᱮ ᱯᱟᱹᱛᱭᱟᱹᱜ ᱠᱟᱱᱟ, ᱯᱩᱨᱟᱹ ᱮᱠᱫᱚᱢ ᱜᱟᱲᱦᱚ ᱯᱟᱹᱛᱭᱟᱹᱣ ᱢᱮᱱᱟᱜ ᱛᱟᱯᱮᱭᱟ ᱚᱱᱟ ᱨᱮᱜᱮ᱾ ᱟᱞᱮ ᱫᱚ ᱡᱟᱦᱟᱸ ᱞᱮ ᱢᱚᱱᱮ ᱠᱟᱜ ᱚᱱᱟ ᱫᱚ ᱵᱟᱞᱮ ᱯᱟᱹᱛᱭᱟᱹᱜ ᱠᱟᱱᱟ᱾ ᱟᱯᱮ, ᱵᱟ, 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 ᱚᱱᱟ ᱵᱷᱩᱞ ᱵᱮᱠᱠᱷᱟ ᱦᱩᱭᱩᱜ ᱠᱟᱱᱟ᱾ ᱟᱞᱮ ᱫᱚ ᱡᱟᱦᱟᱸ ᱞᱮ ᱢᱚᱱᱮ ᱠᱟᱜ ᱚᱱᱟ ᱫᱚ ᱵᱟᱞᱮ ᱯᱟᱹᱛᱭᱟᱹᱜ ᱠᱟᱱᱟ᱾ ᱟᱞᱮ ᱫᱚ ᱥᱟᱹᱨᱤᱭᱟᱜ, ᱟᱞᱮᱭᱟᱜ ᱫᱚ ᱥᱟᱹᱨᱤᱭᱟᱜ ᱞᱮ ᱢᱟᱱᱟᱣᱮᱭᱟ᱾ ᱟᱨ ᱟᱢ, ᱤᱧ ᱞᱟᱹᱭᱟᱢ ᱠᱟᱱᱟ, ᱦᱮᱸ ᱥᱮ, ᱟᱸᱡᱚᱢ ᱢᱮ, ᱟᱸᱡᱚᱢ ᱢᱮ᱾ ᱟᱨ ᱫᱷᱟᱨᱢᱤᱠ ᱡᱟᱦᱟᱸᱭ ᱦᱚᱲ ᱢᱮᱱᱟᱜ ᱠᱚᱣᱟ, ᱠᱟᱴᱴᱟᱨᱛᱟ ᱢᱮᱱᱟᱜ ᱟᱠᱟᱫ ᱠᱚᱣᱟ, ᱩᱱᱤ ᱫᱚ ᱟᱭᱟᱜ ᱜᱮ ᱥᱟᱵ ᱫᱚᱦᱚ ᱟᱠᱟᱫᱼᱟ, ᱩᱱᱤ ᱱᱤᱭᱩᱴᱨᱟᱞ ᱨᱮ ᱡᱤᱱᱫᱮᱜᱤ ᱨᱮ ᱵᱟᱭ ᱦᱮᱡ ᱫᱟᱲᱮᱭᱟᱜᱼᱟ᱾ ᱟᱨ ᱩᱱᱤ ᱛᱤᱥ ᱦᱚᱸ ᱵᱟᱭ ᱵᱚᱫᱚᱞ ᱫᱟᱲᱮᱭᱟᱜᱼᱟ᱾ ᱨᱮᱥᱱᱟᱞ ᱠᱚᱦᱚᱸ ᱩᱱᱠᱩ ᱛᱤᱥ ᱦᱚᱸ ᱵᱟᱭ ᱵᱚᱫᱚᱞ ᱫᱟᱲᱮᱭᱟᱜᱼᱟ᱾ ᱵᱟᱝᱟ, ᱟᱞᱮ ᱵᱟᱞᱮ ᱥᱟᱵ ᱫᱚᱦᱚ ᱟᱠᱟᱫᱼᱟ᱾ ᱟᱞᱮ ᱠᱩᱠᱞᱤ ᱨᱮᱱᱟᱜ ᱛᱮᱞᱟ ᱵᱟᱠᱚ ᱮᱢ ᱫᱟᱲᱮᱭᱟᱜᱼᱟ᱾ ᱦᱮᱸ, ᱦᱮᱸ, ᱜᱚᱝᱠᱮ, ᱨᱮᱥᱱᱟᱞ ᱤᱫᱤ ᱠᱟᱛᱮ ᱟᱢ ᱠᱩᱞᱤᱧ ᱢᱮᱥᱮ, ᱨᱮᱥᱱᱟᱞ ᱤᱫᱤ ᱠᱟᱛᱮ ᱟᱢ ᱠᱩᱞᱤᱧ ᱢᱮ᱾ ᱟᱯᱮ ᱫᱚ ᱢᱟᱱᱮ ᱜᱚᱝᱠᱮ ᱯᱳᱭᱞᱳ ᱠᱷᱚᱱᱞᱤᱧ ᱧᱮᱞᱮᱫ ᱯᱮᱭᱟ, ᱢᱟᱱᱮ ᱡᱟᱦᱟᱸᱭ ᱡᱩᱫᱤ ᱨᱚᱲ ᱥᱟᱱᱟᱭᱮᱭᱟ, ᱢᱟᱱᱮ ᱟᱯᱮ ᱜᱮᱯᱮ ᱨᱚᱲ ᱵᱟᱹᱲᱛᱤ ᱤᱫᱤ ᱠᱟᱜᱼᱟ, ᱢᱟᱱᱮ ᱵᱟᱹᱲᱛᱤ ᱤᱫᱤ ᱠᱟᱜᱼᱟ᱾ ᱟᱨᱮ ᱵᱟᱵᱟ, ᱤᱧ ᱢᱤᱭᱩᱴ ᱤᱫᱤᱧ, ᱢᱟ ᱢᱤᱭᱩᱴ ᱤᱫᱤᱧ, ᱟᱢ ᱨᱚᱲ ᱢᱮ, ᱪᱮᱫ ᱨᱚᱲ ᱨᱮᱱᱟᱜ ᱢᱮᱱᱟᱜ ᱛᱟᱢᱟ ᱟᱢ ᱨᱚᱲ ᱢᱮ, ᱤᱧ ᱢᱤᱭᱩᱴ ᱮᱫᱟ᱾ ᱢᱤᱭᱩᱴ ᱵᱮᱱ ᱜᱚᱝᱠᱮ᱾ ᱡᱟᱦᱟᱸ ᱡᱤᱱᱤᱥ ᱦᱩᱭᱩᱜ ᱠᱟᱱᱟ, ᱟᱹᱞᱤᱧ ᱫᱚ ᱫᱷᱚᱨᱚᱢ ᱫᱷᱟᱨᱢᱤᱠ ᱦᱚᱲ ᱠᱟᱱᱟ ᱜᱮᱞᱤᱧ, ᱦᱮᱸ ᱥᱮ᱾ ᱡᱟᱦᱟᱸ ᱡᱤᱱᱤᱥ ᱦᱩᱭᱩᱜ ᱠᱟᱱᱟ, ᱟᱵᱚ ᱫᱚ ᱡᱟᱦᱟᱸ ᱛᱤᱱᱟᱹᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱟᱹᱢᱤ ᱠᱟᱹᱥᱱᱤ ᱠᱚ ᱢᱮᱱᱟᱜ ᱛᱟᱵᱚᱱᱟ, ᱡᱷᱚᱛᱚ ᱠᱤᱪᱷᱩ ᱵᱚᱸᱜᱟ ᱵᱩᱨᱩ ᱠᱚ ᱞᱟᱹᱭ ᱥᱮᱬᱟ ᱟᱠᱟᱫ ᱵᱚᱱᱟ ᱯᱳᱭᱞᱳ ᱠᱷᱚᱱᱟᱜ, ᱦᱮᱸ ᱥᱮ᱾ ᱛᱚ ᱯᱤᱞᱪᱩ ᱵᱟᱵᱟ ᱯᱤᱞᱪᱩ ᱟᱭᱳ ᱠᱷᱚᱱᱟᱜ ᱩᱱᱠᱩ ᱱᱚᱰᱮ ᱜᱮ, ᱱᱚᱰᱮ ᱜᱮ ᱵᱷᱩᱞᱮᱢ ᱞᱟᱹᱭᱫᱟ᱾ ᱵᱚᱸᱜᱟ ᱵᱩᱨᱩ ᱠᱚ ᱞᱟᱹᱭ ᱥᱮᱬᱟ ᱟᱠᱟᱫ ᱵᱚᱱᱟ᱾ ᱵᱟᱝᱟ, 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 ᱱᱚᱰᱮ ᱤᱧ ᱠᱟᱣᱩᱱᱴᱟᱨ᱾ ᱠᱟᱛᱷᱟ ᱟᱸᱡᱚᱢ ᱵᱮᱱ ᱜᱚᱝᱠᱮ, ᱟᱹᱞᱤᱧ ᱢᱟᱱᱮ ᱯᱩᱨᱟᱹ ᱯᱩᱨᱤ ᱟᱵᱮᱱ ᱰᱤᱥᱠᱟᱥ ᱦᱚᱪᱚ ᱟᱹᱞᱤᱧ ᱢᱮ, ᱛᱟᱨᱯᱚᱨ ᱵᱮᱱ ᱞᱟᱹᱭᱟ ᱦᱟᱸᱜ᱾ ᱨᱚᱲ ᱵᱟᱝ ᱟᱸᱡᱚᱢᱚᱜ ᱠᱟᱱ ᱛᱟᱵᱮᱱᱟ, ᱢᱤᱭᱩᱴ ᱠᱟᱜ ᱛᱟᱵᱮᱱ ᱜᱚᱝᱠᱮ᱾ ᱢᱟᱱᱮ ᱟᱵᱮᱱ ᱡᱟᱦᱟᱸ ᱯᱤᱞᱪᱩ ᱵᱟᱵᱟ ᱯᱤᱞᱪᱩ ᱟᱭᱳ, ᱫᱟᱹᱲ ᱠᱟᱛᱮ, ᱯᱤᱞᱪᱩ ᱵᱟᱵᱟ ᱯᱤᱞᱪᱩ ᱟᱭᱳ ᱚᱱᱟ ᱱᱟᱜᱟᱢ ᱫᱚ ᱛᱟᱦᱚᱞᱮ ᱮᱲᱮ ᱜᱮᱭᱟ, ᱦᱮᱸ ᱥᱮ? ᱢᱟᱱᱮ ᱯᱤᱞᱪᱩ ᱵᱟᱵᱟ ᱯᱤᱞᱪᱩ ᱟᱭᱳ ᱚᱱᱟ ᱱᱟᱜᱟᱢ ᱦᱚᱸ ᱮᱲᱮ ᱜᱮᱭᱟ, ᱛᱟᱨᱯᱚᱨ ᱵᱤᱫᱩ ᱵᱟᱵᱟ ᱪᱟᱸᱫᱟᱱ ᱟᱭᱳ ᱚᱱᱟ ᱱᱟᱜᱟᱢ ᱦᱚᱸ ᱮᱲᱮ ᱜᱮᱭᱟ ᱛᱟᱦᱚᱞᱮ, ᱦᱮᱸ ᱥᱮ? ᱟᱨ ᱛᱟᱨᱯᱚᱨᱮ ᱯᱚᱱᱰᱤᱛ ᱨᱚᱜᱷᱩᱱᱟᱛᱷ ᱜᱩᱨᱩ ᱜᱚᱝᱠᱮ ᱟᱵᱚ ᱫᱤᱥᱚᱢ ᱛᱮ ᱦᱮᱡ ᱞᱮᱱᱟᱭ, ᱛᱚ ᱩᱱᱠᱤᱱ ᱦᱚᱸᱠᱤᱱ ᱫᱤᱥᱚᱢ ᱨᱮᱠᱤᱱ ᱛᱟᱦᱮᱸ ᱠᱟᱱᱟ, ᱚᱱᱟ ᱦᱚᱸ ᱮᱲᱮ ᱜᱮᱭᱟ ᱛᱟᱦᱚᱞᱮ᱾ ᱩᱱᱠᱩ ᱞᱮᱠᱟ ᱠᱟᱛᱷᱟ ᱛᱮᱫᱚ, ᱢᱟᱱᱮ ᱩᱱᱠᱩ ᱦᱚᱸ ᱡᱟᱹᱛ ᱛᱮᱠᱚ ᱪᱟᱞᱟᱜ ᱠᱟᱱᱟ, ᱱᱚᱣᱟ ᱟᱵᱚ ᱵᱩᱡᱽ ᱨᱮᱱᱟᱜ ᱠᱩᱨᱩᱢᱩᱴᱩ ᱛᱟᱵᱚᱱ᱾ ᱨᱮᱥᱚᱱᱟᱞᱤᱴᱤ ᱩᱱᱠᱩ ᱦᱚᱸ ᱡᱟᱹᱛ ᱛᱮᱠᱚ ᱪᱟᱞᱟᱜ ᱠᱟᱱᱟ᱾ ᱩᱱᱠᱩ ᱠᱤ ᱥᱚᱴᱷᱤᱠ ᱨᱟᱥᱛᱟ ᱛᱮᱠᱚ ᱪᱟᱞᱟᱜ ᱠᱟᱱᱟ? ᱩᱱᱠᱩ ᱠᱚᱦᱚᱸ ᱡᱟᱹᱛ ᱨᱮ ᱠᱷᱟᱨᱟᱝ ᱨᱮᱠᱚ ᱠᱷᱟᱸᱡᱚ ᱯᱮᱭᱟ ᱠᱚ, ᱱᱚᱣᱟ ᱟᱹᱞᱤᱧ ᱞᱤᱧ ᱢᱮᱱᱟ᱾ ᱛᱚ ᱱᱤᱡᱮ ᱡᱟᱦᱟᱸᱭ ᱡᱩᱫᱤᱢ ᱥᱤᱠᱠᱷᱟᱢ ᱮᱢᱟᱭ ᱠᱟᱱᱟ, ᱩᱱᱤᱭᱟᱜ ᱦᱚᱸ ᱠᱟᱛᱷᱟ ᱟᱸᱡᱚᱢ ᱞᱟᱹᱠᱛᱤ ᱢᱮᱱᱟᱜᱼᱟ, ᱦᱮᱸ ᱥᱮ? ᱟᱵᱮᱱ ᱫᱚ ᱡᱮᱫ ᱛᱮᱵᱮᱱ ᱟᱵᱮᱱᱟᱜ ᱠᱟᱛᱷᱟ ᱜᱮᱵᱮᱱ ᱞᱟᱹᱭᱟ, ᱢᱟᱱᱮ ᱟᱵᱮᱱᱟᱜ ᱠᱟᱛᱷᱟ ᱦᱚᱲ ᱫᱚ ᱥᱩᱡᱳᱜᱽ ᱵᱟᱵᱮᱱ ᱮᱢᱟᱭᱟ, ᱛᱟᱦᱚᱞᱮ ᱪᱤᱠᱟᱹᱛᱮ ᱚᱱᱟ ᱥᱚᱢᱟᱫᱷᱟᱱᱚᱜᱼᱟ? ᱥᱚᱢᱟᱫᱷᱟᱱᱚᱜᱼᱟ ᱠᱳᱱᱳ ᱫᱤᱱ? ᱛᱚ ᱟᱵᱮᱱ ᱡᱮᱢᱚᱱ ᱥᱩᱡᱳᱜᱽ ᱮᱢᱟᱵᱮᱱ ᱠᱟᱱᱟ, ᱩᱱᱤ ᱦᱚᱸ ᱥᱩᱡᱳᱜᱽ ᱮᱢᱟᱭ ᱵᱮᱱ ᱠᱟᱹᱴᱤᱡ ᱞᱟᱹᱭ ᱨᱮᱱᱟᱜ, ᱦᱮᱸ ᱥᱮ? ᱛᱚ ᱡᱟᱦᱟᱸ ᱡᱤᱱᱤᱥ ᱦᱩᱭᱩᱜ ᱠᱟᱱᱟ, ᱟᱵᱚᱣᱟᱜ ᱡᱟᱦᱟᱸ ᱛᱤᱱᱟᱹᱜ ᱱᱟᱜᱟᱢ ᱢᱮᱱᱟᱜᱼᱟ, ᱚᱱᱟ ᱠᱤ ᱮᱲᱮ ᱜᱮᱭᱟ ᱠᱤ? ᱛᱟᱦᱚᱞᱮ ᱩᱱᱟᱹᱜ ᱠᱷᱟᱹᱯᱟᱹᱨᱤ ᱛᱟᱯᱟᱢ ᱪᱮᱫᱟᱜ ᱦᱩᱭᱩᱜ ᱠᱟᱱᱟ? ᱩᱱᱠᱩ ᱴᱷᱮᱱ ᱡᱟᱦᱟᱱᱟᱜ ᱱᱤᱥᱪᱚᱭ ᱯᱨᱩᱯᱷ ᱢᱮᱱᱟᱜᱼᱟ ᱡᱮ ᱵᱟᱝ ᱮᱲᱮᱭᱟ, ᱥᱟᱹᱨᱤᱭᱟᱜ ᱢᱮᱱᱟᱜᱼᱟ, ᱯᱨᱚᱢᱟᱱ ᱠᱚ ᱩᱫᱩᱜ ᱫᱟᱲᱮᱭᱟᱜ ᱠᱟᱱᱟ ᱠᱚ ᱠᱤᱪᱷᱩ ᱠᱤᱪᱷᱩ ᱡᱟᱭᱜᱟ ᱨᱮ, ᱦᱮᱸ ᱥᱮ? ᱛᱟᱦᱚᱞᱮ ᱟᱠᱚᱣᱟᱜ ᱦᱤᱥᱟᱹᱵ ᱛᱮᱫᱚ ᱢᱟᱱᱮ ᱫᱷᱚᱨᱚᱢ ᱠᱚᱨᱚᱢ, ᱵᱚᱸᱜᱟ ᱵᱩᱨᱩ ᱡᱷᱚᱛᱚ ᱜᱮ ᱮᱲᱮ ᱜᱮᱭᱟ, ᱚᱱᱟ ᱠᱚᱫᱚ ᱯᱷᱟᱞᱛᱩ ᱢᱤᱫᱴᱮᱱ ᱰᱷᱚᱯ ᱠᱟᱱᱟ, ᱯᱷᱟᱞᱛᱩ ᱤᱭᱟᱹ ᱠᱟᱱᱟ᱾ ᱛᱟᱦᱚᱞᱮ ᱱᱚᱣᱟ ᱠᱚ ᱠᱟᱛᱷᱟ ᱮᱞᱟᱣᱩᱱᱥ ᱠᱟᱛᱮ ᱠᱚ ᱢᱟᱭᱤᱠ ᱨᱮᱠᱚ ᱞᱟᱹᱭ ᱫᱟᱲᱮᱭᱟᱜᱼᱟ ᱠᱚ, ᱮᱞᱟᱣᱩᱱᱥ ᱠᱟᱛᱮ ᱠᱚ ᱞᱟᱹᱭ ᱫᱟᱲᱮᱭᱟᱜᱼᱟ ᱡᱮ ᱦᱤᱱᱫᱩ ᱠᱚᱣᱟᱜ ᱡᱟᱦᱟᱸ ᱛᱤᱱᱟᱹᱜ ᱱᱟᱜᱟᱢ ᱠᱟᱱᱟ, ᱤᱛᱤᱦᱟᱥ ᱛᱟᱠᱚ ᱡᱷᱚᱛᱚ ᱜᱮ ᱮᱲᱮ ᱜᱮᱛᱟ ᱠᱚᱣᱟ, ᱵᱚᱸᱜᱟ ᱵᱩᱨᱩ ᱮᱲᱮ ᱜᱮᱛᱟ ᱠᱚᱣᱟ ᱠᱚ, ᱱᱚᱝᱠᱟ ᱠᱚ ᱞᱟᱹᱭ ᱫᱟᱲᱮᱭᱟᱜᱼᱟ? ᱥᱟᱱᱛᱟᱲ ᱥᱟᱶᱛᱟ ᱨᱮᱫᱚ ᱥᱩᱫᱷᱩ ᱵᱚᱠᱟ ᱪᱳᱫᱟ ᱦᱚᱲ ᱢᱮᱱᱟᱜ ᱵᱚᱱᱟ ᱛᱚ, ᱚᱱᱟ ᱠᱷᱟᱹᱛᱤᱨ ᱠᱚ ᱢᱮᱱ ᱫᱟᱲᱮᱭᱟᱜ ᱠᱟᱱᱟ, ᱚᱱᱟ ᱠᱷᱟᱹᱛᱤᱨ ᱜᱮ ᱩᱱᱟᱹᱜ ᱥᱟᱦᱚᱥ ᱠᱟᱛᱮ ᱠᱚ ᱢᱮᱱ ᱫᱟᱲᱮᱭᱟᱜ ᱠᱟᱱᱟ, ᱦᱮᱸ ᱥᱮ ᱵᱟᱝ? ᱢᱟᱱᱮ ᱡᱷᱚᱛᱚ ᱟᱵᱚᱨᱮᱱ, ᱟᱯᱮ ᱜᱮ ᱥᱟᱱᱟᱢ ᱦᱚᱲ ᱜᱮ ᱫᱤᱥᱟᱹᱭ ᱛᱟᱯᱮ, ᱵᱤᱪᱟᱹᱨ ᱛᱟᱯᱮ, ᱡᱟᱦᱟᱸ ᱧᱩᱛᱩᱢ ᱡᱟᱦᱟᱸ ᱢᱮᱱᱟᱜ ᱛᱟᱵᱚᱱᱟ, ᱚᱱᱟ ᱦᱚᱸ ᱥᱟᱢᱟᱡᱤᱠ ᱯᱨᱚᱛᱷᱟ ᱠᱚ ᱢᱮᱱᱫᱟ, ᱡᱮ ᱥᱟᱢᱟᱡᱤᱠ ᱯᱨᱚᱛᱷᱟ ᱠᱚ ᱵᱮᱱᱟᱣ ᱠᱟᱫᱟ, ᱦᱮᱸ ᱥᱮ? ᱠᱤᱱᱛᱩ ᱠᱤᱪᱷᱩ ᱦᱚᱲ ᱫᱚᱠᱚ ᱵᱟᱲᱟᱭ ᱛᱟᱵᱚᱱᱟ ᱡᱮ ᱵᱚᱸᱜᱟ ᱵᱩᱨᱩ ᱠᱚ ᱵᱮᱱᱟᱣ ᱟᱠᱟᱫ ᱵᱚᱱᱟ ᱥᱟᱱᱟᱢ ᱞᱮᱠᱟᱱᱟᱜ ᱫᱷᱚᱨᱚᱢ ᱠᱚᱨᱚᱢ ᱥᱮ ᱟᱵᱚᱣᱟᱜ ᱡᱟᱦᱟᱸ ᱴᱟᱭᱴᱮᱞ ᱠᱚ ᱢᱮᱱᱟᱜᱼᱟ, ᱦᱮᱸ ᱥᱮ? ᱦᱮᱸ ᱜᱚᱝᱠᱮ, ᱡᱚᱦᱟᱨ ᱜᱮ᱾ ᱟᱢ ᱢᱮᱱᱫᱟᱢ ᱡᱮ ᱦᱤᱱᱫᱩ ᱠᱚᱣᱟᱜ ᱮᱞᱟᱣᱩᱱᱥ ᱠᱟᱛᱮ ᱠᱚ ᱞᱟᱹᱭ ᱫᱟᱲᱮᱭᱟᱜᱼᱟ᱾ ᱟᱢ ᱞᱟᱹᱭ ᱢᱮ, ᱟᱢᱟᱜ ᱢᱟᱭᱤᱠ ᱛᱤᱥᱮᱢ ᱟᱹᱜᱩᱭᱟ ᱟᱨ ᱟᱢᱟᱜ ᱠᱮᱢᱮᱨᱟ ᱛᱤᱥᱮᱢ ᱟᱹᱜᱩᱭᱟ? ᱜᱚᱝᱠᱮ, ᱚᱱᱟ ᱠᱟᱛᱷᱟ ᱫᱚ ᱟᱹᱞᱤᱧ ᱫᱚ ᱵᱟᱹᱞᱤᱧ ᱞᱟᱹᱭ ᱯᱩᱨᱟᱹ ᱦᱚᱪᱚᱭᱮᱫᱟ᱾ ᱯᱚᱥᱪᱤᱢ ᱵᱚᱨᱫᱷᱚᱢᱟᱱ ᱨᱮ ᱤᱧ ᱞᱟᱹᱭᱟᱢ ᱠᱟᱱᱟ ᱛᱚ, ᱱᱟᱥᱮ ᱤᱧ ᱞᱟᱹᱭᱟᱢ ᱠᱟᱱᱟ, ᱯᱚᱥᱪᱤᱢ ᱵᱚᱨᱫᱷᱚᱢᱟᱱ ᱨᱮ ᱴᱳᱴᱟᱞ ᱤᱧ ᱟᱞᱚᱥᱟ, ᱟᱢᱟᱜ ᱠᱮᱢᱮᱨᱟ ᱛᱟᱦᱮᱱᱟ, ᱟᱢᱟᱜ ᱢᱟᱭᱤᱠ ᱛᱟᱦᱮᱱᱟ᱾ ᱜᱚᱝᱠᱮ, ᱟᱹᱞᱤᱧ ᱠᱟᱛᱷᱟ ᱟᱸᱡᱚᱢ ᱞᱮᱵᱮᱱ ᱠᱟᱹᱴᱤᱡ᱾ ᱟᱵᱮᱱᱟᱜ ᱡᱩᱫᱤ ᱫᱚᱢ ᱢᱮᱱᱟᱜ ᱛᱟᱵᱮᱱᱟ ᱵᱟᱝ, ᱡᱟᱦᱟᱸ ᱦᱟᱭ ᱠᱳᱨᱴ ᱥᱮ ᱥᱩᱯᱨᱤᱢ ᱠᱳᱨᱴ ᱢᱮᱱᱟᱜᱼᱟ, ᱚᱸᱰᱮ ᱡᱟᱦᱟᱸ ᱢᱚᱱᱫᱤᱨ ᱢᱮᱱᱟᱜᱼᱟ, ᱚᱱᱟ ᱟᱵᱮᱱ ᱵᱤᱨᱳᱫᱷ ᱠᱟᱛᱮ ᱩᱫᱩᱜ ᱵᱮᱱ, ᱪᱟᱞᱟᱣ ᱠᱟᱛᱮ᱾ ᱮᱸᱰᱮᱠᱷᱟᱱ ᱫᱚᱞᱤᱧ ᱞᱟᱹᱭ ᱡᱮ ᱦᱮᱸ, ᱥᱟᱹᱨᱤ ᱜᱮ ᱫᱚᱢ ᱢᱮᱱᱟᱜ ᱛᱟᱵᱮᱱᱟ᱾ ᱮᱸᱰᱮᱠᱷᱟᱱ ᱯᱩᱨᱟᱹ ᱮᱠᱫᱚᱢ ᱡᱚᱦᱟᱨ ᱟᱵᱮᱱᱟᱞᱤᱧ᱾ ᱟᱵᱮᱱᱟᱜ ᱠᱟᱴᱟ ᱨᱮᱞᱤᱧ ᱧᱩᱨᱩᱜᱼᱟ᱾ ᱫᱟᱲᱮᱭᱟᱜ ᱪᱮᱫᱟᱜ ᱟᱨ ᱟᱢᱟᱜ ᱫᱚ ᱵᱟᱢ ᱵᱤᱨᱳᱫᱟ? ᱟᱢᱟᱜ ᱫᱚ ᱵᱟᱢ ᱵᱤᱨᱳᱫᱟ? ᱟᱹᱞᱤᱧᱟᱜ ᱦᱚᱸᱞᱤᱧ ᱵᱤᱨᱳᱫᱟ᱾ ᱟᱵᱮᱱ ᱡᱩᱫᱤ ᱚᱱᱟ ᱡᱟᱦᱟᱸ ᱢᱮᱱ ᱦᱮᱸ ᱛᱚ, ᱚᱠᱚᱨ ᱟᱢᱟᱜ ᱵᱤᱨᱳᱫ ᱞᱮᱢ ᱥᱮ, ᱟᱢᱟᱜ ᱵᱤᱨᱳᱫ ᱞᱮᱢ ᱥᱮ, ᱟᱢᱟᱜ ᱵᱤᱨᱳᱫ ᱞᱮᱢ ᱥᱮ, ᱟᱢᱟᱜ ᱵᱤᱨᱳᱫ ᱞᱮᱢ ᱥᱮ᱾ ᱦᱤᱱᱫᱩᱣᱟᱜ ᱢᱮᱱᱫᱟ, ᱦᱤᱱᱫᱩᱣᱟᱜ ᱵᱤᱨᱳᱫ ᱦᱩᱭᱩᱜᱼᱟ, ᱦᱤᱱᱫᱩᱣᱟᱜ ᱫᱚ ᱪᱮᱫ ᱟᱢᱤᱧ ᱵᱤᱨᱳᱫᱟ? ᱦᱤᱱᱫᱩᱣᱟᱜ ᱫᱚ ᱪᱮᱫ ᱤᱧ ᱵᱤᱨᱳᱫᱟ? ᱚᱸᱰᱮ ᱫᱚ ᱟᱢ ᱵᱮᱱ ᱛᱤᱸᱜᱩ ᱫᱟᱲᱮᱭᱟᱜᱼᱟ, ᱡᱟᱦᱟᱸ ᱞᱤᱧ ᱢᱮᱛᱟᱜ ᱵᱮᱱᱟ, ᱚᱸᱰᱮ ᱫᱚ ᱟᱢ ᱵᱮᱱ ᱛᱤᱸᱜᱩ ᱫᱟᱲᱮᱭᱟᱜᱼᱟ᱾ ᱦᱮᱸ᱾ ᱛᱟᱨ ᱢᱟᱱᱮ ᱜᱟᱹᱱᱰᱩ ᱢᱮᱱᱟᱜ ᱠᱚᱣᱟ, ᱜᱟᱹᱱᱰᱩ ᱜᱮᱢ ᱛᱟᱦᱮᱸ ᱦᱚᱪᱚ ᱠᱚᱣᱟ ᱦᱚᱲ᱾ ᱜᱟᱹᱱᱰᱩ ᱫᱚ ᱵᱟᱹᱞᱤᱧ ᱫᱚᱦᱚ ᱜᱟᱹᱱᱰᱩ ᱜᱮᱢ ᱛᱟᱦᱮᱸ ᱦᱚᱪᱚ ᱠᱚᱣᱟ᱾ ᱜᱟᱹᱱᱰᱩ ᱜᱮᱛᱚᱢ ᱞᱟᱹᱭᱟ, ᱚᱱᱟ ᱛᱮᱫᱚ ᱢᱮᱱᱫᱟ ᱱᱚᱰᱮ ᱫᱚ ᱵᱟᱝ ᱜᱚᱝᱠᱮ, ᱦᱟᱸᱰᱮ ᱪᱟᱞᱟᱜ ᱢᱮ, ᱦᱟᱸᱰᱮ ᱢᱚᱱᱫᱤᱨ ᱨᱮ ᱪᱟᱞᱟᱜ ᱢᱮ, ᱦᱟᱸᱰᱮ ᱠᱳᱨᱴ ᱨᱮ ᱪᱟᱞᱟᱜ ᱢᱮ, ᱚᱸᱰᱮ ᱪᱮᱫᱟᱜ ᱮᱢ ᱠᱩᱞᱤᱧ ᱠᱟᱱᱟ? ᱟᱢᱨᱮᱱ ᱫᱚ ᱰᱟᱹᱝᱨᱤ ᱢᱮᱨᱚᱢ ᱞᱮᱠᱟ ᱵᱮᱱ ᱛᱟᱦᱮᱱ ᱠᱟᱱᱟ ᱛᱚ᱾ ᱦᱤᱢᱢᱚᱛ ᱢᱮᱱᱟᱜ ᱛᱟᱢ ᱠᱷᱟᱱ, ᱟᱢᱟᱜ ᱦᱤᱢᱢᱚᱛ ᱢᱮᱱᱟᱜ ᱛᱟᱢ ᱠᱷᱟᱱ, ᱟᱢ ᱥᱤᱫᱷᱟᱹ ᱚᱱᱮ ᱡᱟᱦᱟᱸᱢ ᱞᱟᱹᱭ ᱠᱮᱫᱟ ᱵᱟᱝ, ᱡᱮ ᱵᱚᱸᱜᱟ ᱠᱚ ᱞᱟᱹᱭ ᱠᱟᱫᱤᱧᱟ, ᱚᱠᱚᱭᱴᱟᱜ ᱵᱚᱸᱜᱟᱭ ᱞᱟᱹᱭᱟᱫ ᱢᱮᱭᱟ? ᱥᱳᱥᱟᱞ ᱢᱤᱰᱤᱭᱟ ᱨᱮ ᱱᱚᱝᱠᱟᱱᱟᱜ ᱟᱸᱫᱷᱟ ᱯᱟᱹᱛᱭᱟᱹᱣ ᱪᱮᱫᱟᱜ ᱮᱢ ᱯᱟᱥᱱᱟᱣ ᱮᱫᱟ? ᱟᱸᱫᱷᱟ ᱯᱟᱹᱛᱭᱟᱹᱣ ᱫᱚ ᱟᱞᱮ ᱫᱚ ᱚᱫᱷᱤᱠᱟᱨ ᱢᱮᱱᱟᱜ ᱛᱟᱞᱮᱭᱟ᱾ ᱵᱟᱝ, ᱟᱢ ᱚᱠᱚᱭᱴᱟᱜ ᱵᱚᱸᱜᱟᱭ ᱞᱟᱹᱭ ᱠᱟᱫ ᱢᱮᱭᱟ, ᱟᱢ ᱞᱟᱹᱭ ᱢᱮᱥᱮ, ᱚᱠᱚᱭᱴᱟᱜ ᱵᱚᱸᱜᱟᱭ ᱞᱟᱹᱭᱟᱫ ᱢᱮᱭᱟ? ᱵᱚᱸᱜᱟ ᱠᱚ ᱞᱟᱹᱭ ᱪᱮᱫ ᱟᱠᱟᱫ ᱢᱮᱭᱟ, ᱞᱟᱹᱭ ᱠᱮᱫᱟᱢ, ᱚᱠᱚᱭᱴᱟᱜ ᱵᱚᱸᱜᱟ? ᱟᱸᱡᱚᱢ ᱵᱮᱱ, ᱟᱯᱮ ᱡᱟᱦᱟᱸ ᱯᱮ ᱢᱮᱱᱫᱟ ᱵᱟᱝ, ᱱᱚᱣᱟ ᱫᱚ ᱟᱯᱮᱭᱟᱜ ᱫᱚ ᱟᱨᱴᱤᱠᱮᱞ ᱨᱮᱱᱟᱜ ᱦᱚᱸ ᱱᱤᱭᱚᱢ ᱵᱟᱭᱨᱮ ᱯᱮ ᱪᱟᱞᱟᱜ ᱠᱟᱱᱟ, ᱦᱮᱸ ᱥᱮ ᱵᱟᱝ? ᱠᱤᱱᱛᱩ ᱟᱞᱮ ᱫᱚ ᱟᱞᱮ ᱟᱨᱴᱤᱠᱮᱞ ᱵᱷᱤᱛᱟᱹᱨ ᱨᱮᱜᱮ ᱢᱮᱱᱟᱜ ᱞᱮᱭᱟ, ᱟᱢ ᱟᱨᱴᱤᱠᱮᱞ ᱵᱟᱭᱨᱮ ᱨᱮᱢ ᱪᱟᱞᱟᱜ ᱠᱟᱱᱟ, ᱟᱢ ᱱᱤᱛᱚᱜ ᱵᱚᱸᱜᱟᱭ ᱞᱟᱹᱭ ᱟᱠᱟᱫᱤᱧᱟ, ᱚᱠᱚᱭᱴᱟᱜ ᱵᱚᱸᱜᱟᱭ ᱞᱟᱹᱭᱟᱫ ᱢᱮᱭᱟ? ᱥᱟᱱᱛᱟᱲ ᱥᱚᱢᱟᱡᱽ ᱠᱟᱱᱟ, ᱰᱟᱹᱱ ᱥᱚᱢᱟᱡᱽ ᱠᱟᱱᱟ, ᱱᱚᱣᱟ ᱠᱚ ᱠᱟᱛᱷᱟ ᱫᱚ ᱚᱸᱰᱮ ᱢᱮᱱᱟᱜᱼᱟ, ᱟᱨᱴᱤᱠᱮᱞ 25 ᱨᱮ ᱢᱮᱱᱟᱜ ᱟᱠᱟᱫ ᱡᱮ ᱵᱚᱸᱜᱟᱭ ᱞᱟᱹᱭ ᱟᱠᱟᱫᱤᱧᱟ, ᱢᱮᱱᱟᱜ ᱛᱟᱢᱟ ᱟᱨᱴᱤᱠᱮᱞ 25 ᱨᱮ? ᱡᱟᱦᱟᱸ ᱵᱤᱱ ᱞᱟᱹᱭ ᱮᱫᱟ ᱜᱚᱝᱠᱮ, ᱱᱚᱣᱟ ᱠᱚᱫᱚ ᱥᱚᱴᱷᱤᱠᱟᱜ ᱠᱟᱱᱟ ᱠᱤ? ᱫᱷᱚᱨᱚᱢ ᱠᱚᱨᱚᱢ ᱢᱟᱱᱟᱣ ᱠᱟᱛᱮ ᱠᱳᱱᱳ ᱯᱷᱟᱭᱫᱟ ᱞᱟᱵᱷ ᱵᱟᱹᱱᱩᱜᱼᱟ᱾ ᱛᱚ ᱱᱚᱣᱟ ᱠᱚ ᱟᱵᱮᱱᱟᱜ ᱦᱮᱸ, ᱤᱧ ᱞᱟᱹᱭ ᱫᱟ ᱛᱚ, ᱚᱱᱮ ᱞᱟᱹᱭ ᱠᱮᱫ, ᱚᱱᱟ ᱫᱚ ᱠᱟᱬᱟ ᱦᱚᱲᱟᱜ ᱠᱟᱹᱢᱤ ᱠᱟᱱᱟ᱾ ᱫᱷᱚᱨᱚᱢ ᱠᱚᱨᱚᱢ ᱫᱚ ᱠᱟᱬᱟ ᱦᱚᱲᱟᱜ ᱴᱷᱮᱸᱜᱟ ᱠᱟᱱᱟ᱾ ᱪᱮᱫ ᱮᱢ ᱢᱟᱱᱟᱣ ᱠᱟᱬᱟ ᱦᱚᱲᱟᱜ, ᱠᱤᱱᱛᱩ ᱟᱵᱮᱱᱟᱜ ᱥᱟᱶᱛᱟ, ᱟᱵᱮᱱ ᱫᱚ ᱢᱟᱹᱱᱢᱤ ᱦᱤᱥᱟᱹᱵ ᱠᱟᱱᱟ ᱵᱮᱱ᱾ ᱫᱷᱚᱨᱚᱢ, ᱡᱟᱦᱟᱸᱭ ᱫᱷᱟᱨᱢᱤᱠ ᱠᱟᱱᱟᱭ, ᱩᱱᱤ ᱟᱱᱫᱷ ᱵᱤᱥᱣᱟᱥ ᱠᱟᱱᱟᱭ, ᱟᱱᱫᱷ ᱵᱷᱚᱠᱛᱚ ᱠᱟᱱᱟᱭ᱾ ᱞᱟᱹᱭ ᱫᱤᱧ ᱛᱚ, ᱞᱟᱭᱤᱵᱷ ᱨᱮᱧ ᱞᱟᱹᱭᱮᱫᱼᱟ ᱛᱚ, ᱟᱨ ᱛᱤᱱᱟᱹᱜ ᱤᱧ ᱞᱟᱹᱭ ᱟᱢᱟ? ᱥᱟᱱᱛᱟᱲ ᱛᱮᱧ ᱞᱟᱹᱭᱮᱫᱼᱟ, ᱥᱟᱱᱛᱟᱲ ᱛᱮᱧ ᱞᱟᱹᱭᱮᱫᱼᱟ, ᱡᱟᱦᱟᱸᱭ ᱫᱷᱚᱨᱚᱢ ᱠᱚᱨᱚᱢᱮ ᱢᱟᱱᱟᱣ ᱮᱫᱟ, ᱡᱟᱦᱟᱸᱭ ᱫᱷᱚᱨᱚᱢ ᱮᱫᱟᱭ, ᱩᱱᱤ ᱫᱚ ᱠᱟᱬᱟ ᱦᱚᱲ ᱫᱚ ᱵᱟᱝ ᱠᱟᱱᱟᱭ ᱥᱩᱢᱩᱝ, ᱩᱱᱤ ᱫᱚ ᱟᱸᱫᱷᱟ ᱯᱤᱛᱷᱟ, ᱟᱱᱫᱷ ᱵᱷᱚᱠᱛᱚ ᱦᱚᱲ ᱠᱟᱱᱟᱭ᱾ ᱞᱟᱭᱤᱵᱷ ᱨᱮᱧ ᱞᱟᱹᱭᱮᱫᱼᱟ, ᱢᱟ ᱞᱟᱹᱭ ᱢᱮ᱾ ᱡᱟᱦᱟᱸ ᱨᱮ ᱚᱱᱟ ᱥᱚᱢᱚᱥᱥᱟ ᱦᱩᱭᱩᱜ ᱠᱟᱱᱟ, ᱚᱸᱰᱮ ᱵᱚᱨᱚᱱᱪᱚ ᱱᱚᱣᱟ ᱠᱩᱠᱞᱤ ᱫᱚᱦᱚ ᱞᱟᱹᱠᱛᱤ ᱠᱟᱱᱟ᱾ ᱡᱟᱦᱟᱸ ᱨᱮ ᱱᱟᱯᱟᱭ ᱡᱤᱱᱤᱥ ᱢᱮᱱᱟᱜᱼᱟ, ᱚᱸᱰᱮ ᱠᱩᱠᱞᱤ ᱫᱚᱦᱚ ᱠᱟᱛᱮ ᱫᱚ ᱚᱱᱟ ᱫᱚ, ᱚᱸᱰᱮ ᱡᱩᱫᱤ ᱱᱟᱯᱟᱭ ᱵᱟᱹᱱᱩᱜ, ᱚᱱᱠᱟ ᱟᱱᱫᱷ ᱵᱷᱚᱠᱛᱚ ᱨᱮ ᱛᱟᱦᱮᱸ ᱥᱟᱱᱟᱭᱮᱫ ᱢᱮᱭᱟ, ᱠᱳᱱᱳ ᱟᱱᱫᱷ ᱵᱷᱚᱠᱛᱚ ᱨᱮ ᱛᱟᱦᱮᱸ ᱥᱟᱱᱟᱭᱮᱫ ᱢᱮᱭᱟ, ᱟᱢ ᱛᱟᱦᱮᱸ ᱫᱟᱲᱮᱭᱟᱜᱼᱟᱢ᱾ ᱟᱱᱫᱷ ᱵᱷᱚᱠᱛᱚ ᱨᱮ ᱛᱟᱦᱮᱸ ᱥᱟᱱᱟ, ᱟᱢ ᱡᱚᱠᱷᱚᱱ ᱠᱚ ᱞᱟᱭᱤᱵᱷ ᱨᱮᱢ ᱡᱚᱲᱟᱣᱤᱧ ᱠᱟᱱᱟ, ᱟᱢ ᱫᱚ ᱪᱮᱫ ᱮᱢ ᱠᱷᱚᱡᱚᱜ ᱠᱟᱱᱟ? ᱢᱟᱱᱮ ᱤᱧᱮᱢ ᱱᱚᱰᱮᱢ ᱵᱤᱰᱟᱹᱣᱤᱧ ᱠᱟᱱᱟ, ᱥᱮ ᱟᱢ ᱞᱟᱹᱞᱟᱹᱭ ᱥᱟᱱᱟᱧ ᱠᱟᱱᱟ? ᱟᱢ ᱪᱮᱫ ᱥᱟᱱᱟᱭᱮᱫ ᱢᱮᱭᱟ? ᱟᱢ ᱵᱟᱲᱟᱭ ᱥᱟᱱᱟ ᱞᱟᱹᱜᱤᱫ ᱞᱟᱭᱤᱵᱷ ᱮᱢ ᱫᱚᱦᱚ ᱟᱠᱟᱫᱼᱟ, ᱥᱮ ᱟᱢ ᱟᱢᱟᱜ ᱠᱟᱛᱷᱟ ᱤᱧ ᱪᱮᱛᱟᱱ ᱨᱮ ᱞᱟᱫᱮ ᱨᱮᱱᱟᱜ ᱞᱟᱭᱤᱵᱷ ᱮᱢ ᱫᱚᱦᱚ ᱟᱠᱟᱫᱼᱟ? ᱚᱠᱟᱴᱟᱜ ᱮᱢ ᱫᱚᱦᱚ ᱟᱠᱟᱫᱼᱟ? ᱚᱱᱟ ᱞᱟᱹᱭ ᱞᱟᱦᱟ ᱠᱞᱤᱭᱟᱨ ᱞᱮᱢ ᱥᱮ᱾ ᱜᱚᱝᱠᱮ, ᱠᱟᱛᱷᱟ ᱟᱸᱡᱚᱢ ᱞᱮᱵᱮᱱ᱾ ᱟᱯᱮ ᱪᱮᱫ ᱞᱮᱠᱟ ᱯᱮ ᱞᱟᱹᱭ ᱠᱮᱫᱟ ᱜᱚᱝᱠᱮ? ᱟᱢ ᱡᱩᱫᱤ ᱟᱢᱟᱜ ᱫᱷᱚᱨᱚᱢ ᱯᱨᱚᱪᱟᱨ ᱥᱟᱱᱟᱭᱮᱫ ᱢᱮᱭᱟ, ᱟᱢ ᱞᱟᱭᱤᱵᱷ ᱪᱟᱹᱞᱩ ᱠᱟᱛᱮ ᱯᱨᱚᱪᱟᱨ ᱢᱮᱥᱮ᱾ ᱤᱧ ᱱᱚᱰᱮ, ᱵᱟᱵᱟ, ᱤᱧ ᱱᱚᱰᱮ ᱱᱮᱣᱛᱟ ᱠᱟᱛᱮ ᱯᱮᱱᱮᱞ ᱨᱮ ᱟᱹᱜᱩ ᱠᱟᱛᱮ ᱟᱢ ᱪᱮᱫ ᱞᱟᱹᱞᱟᱹᱭ ᱥᱟᱱᱟᱭᱮᱫ ᱢᱮᱭᱟ? ᱟᱹᱞᱤᱧ ᱫᱚ ᱠᱳᱱᱳ ᱚᱠᱚᱭ ᱚᱯᱚᱢᱟᱱ ᱞᱟᱹᱜᱤᱫ ᱫᱚ ᱵᱟᱝ ᱟᱹᱜᱩ ᱥᱟᱱᱟ ᱠᱟᱜ ᱞᱤᱧᱟ᱾ ᱟᱵᱮᱱ ᱠᱟᱛᱷᱟ ᱟᱸᱡᱚᱢ ᱞᱮᱵᱮᱱ ᱞᱟᱦᱟ᱾ ᱵᱟᱝᱟ, ᱛᱟᱦᱞᱮ ᱟᱢ ᱛᱟᱦᱞᱮ ᱤᱧ ᱡᱟᱦᱟᱸᱧ ᱞᱟᱹᱭᱟᱢ ᱠᱟᱱᱟ, ᱢᱤᱫᱴᱮᱱ ᱠᱟᱛᱷᱟ ᱵᱟᱨ ᱵᱟᱨ ᱮᱢ ᱞᱟᱹᱭ ᱦᱚᱪᱚᱜ ᱠᱟᱱᱟ, ᱢᱤᱫᱴᱮᱱ ᱠᱟᱛᱷᱟ ᱵᱟᱨ ᱵᱟᱨ ᱮᱢ ᱞᱟᱹᱭ ᱦᱚᱪᱚᱜ ᱠᱟᱱᱟ, ᱚᱱᱟ ᱞᱟᱹᱭᱟᱫ ᱢᱮᱭᱟ, ᱩᱱ ᱫᱤᱱ ᱠᱷᱚᱱ ᱨᱚᱯᱚᱲ ᱦᱩᱭ ᱠᱟᱱᱟ, ᱯᱷᱳᱱ, ᱠᱚᱢ ᱥᱮ ᱠᱚᱢ ᱡᱟᱦᱟᱸ ᱛᱤᱱᱟᱹᱜ ᱫᱷᱟᱨᱢᱤᱠ ᱦᱚᱲ ᱢᱮᱱᱟᱜ ᱟᱠᱟᱫ ᱠᱚᱣᱟ, ᱟᱢ ᱥᱟᱶᱛᱮ ᱡᱟᱦᱟᱸ ᱛᱤᱱᱟᱹᱜ ᱤᱧ ᱨᱚᱯᱚᱲ ᱠᱟᱱᱟ, ᱚᱱᱠᱟ ᱚᱠᱚᱭ ᱦᱚᱸ ᱤᱧ ᱥᱟᱶᱛᱮ ᱵᱟᱠᱚ ᱨᱚᱯᱚᱲ ᱠᱟᱱᱟ᱾ ᱠᱚᱱᱴᱤᱱᱤᱭᱩᱥᱞᱤ ᱜᱷᱚᱱᱴᱟ ᱯᱚᱨ ᱜᱷᱚᱱᱴᱟ ᱟᱢ ᱥᱟᱶᱛᱮ ᱨᱚᱯᱚᱲ ᱦᱩᱭ ᱠᱟᱱᱟ, ᱛᱤᱦᱤᱧ ᱫᱷᱟᱹᱨᱤᱡ ᱛᱮ ᱵᱟᱢ ᱵᱩᱡᱷᱟᱹᱣ ᱫᱟᱲᱮᱭᱟᱫᱟ᱾ ᱡᱚᱛᱚ ᱠᱤᱪᱷᱩ ᱞᱤᱧ ᱵᱩᱡᱽ ᱠᱮᱫᱟ ᱜᱚᱝᱠᱮ, ᱟᱵᱮᱱ ᱢᱟᱵᱮᱱ ᱵᱩᱡᱽ ᱮᱫᱟ, ᱟᱹᱞᱤᱧ ᱫᱚ ᱡᱚᱛᱚ ᱠᱤᱪᱷᱩ ᱞᱤᱧ ᱵᱩᱡᱽ ᱮᱫᱟ, ᱠᱤᱱᱛᱩ ᱟᱵᱮᱱ ᱤᱧ ᱵᱩᱡᱷᱟᱹᱣ ᱠᱟᱜᱼᱟ, ᱤᱧ ᱵᱩᱡᱷᱟᱹᱣ ᱠᱟᱜᱼᱟ᱾ ᱠᱳᱱᱳ ᱵᱟᱹᱵᱩ, ᱠᱳᱱᱳ ᱵᱟᱹᱵᱩ, ᱤᱧ ᱞᱟᱹᱭᱟᱢ ᱠᱟᱱᱟ, ᱢᱚᱡᱽ ᱛᱮ, ᱢᱚᱡᱽ ᱛᱮ, ᱢᱚᱡᱽ ᱛᱮ, ᱢᱚᱡᱽ ᱛᱮᱧ ᱞᱟᱹᱭᱟᱢ ᱠᱟᱱᱟ᱾ ᱟᱢᱮᱢ ᱞᱟᱹᱭᱫᱟ ᱡᱟᱦᱟᱸ ᱡᱟᱦᱟᱸ ᱠᱚᱢ ᱫᱟᱹᱵᱤ ᱠᱮᱫᱟ ᱡᱮ ᱟᱞᱮ ᱨᱮᱥᱱᱟᱞ ᱠᱚᱫᱚ ᱵᱟᱝᱢᱟ ᱡᱤᱛ ᱟᱠᱟᱫ ᱞᱮ, ᱤᱧ ᱠᱞᱤᱭᱟᱨᱟᱢ ᱠᱟᱱᱟ, ᱟᱞᱮᱭᱟᱜ ᱠᱳᱭ ᱡᱤᱫᱽ ᱵᱟᱹᱱᱩᱜᱼᱟ, ᱠᱳᱭ ᱡᱤᱫᱽ ᱵᱟᱹᱱᱩᱜᱼᱟ᱾ ᱟᱢ ᱡᱩᱫᱤ ᱢᱚᱱᱮᱭᱮᱫᱟ ᱡᱤᱫᱽᱫᱤ ᱠᱟᱹᱱᱟᱹᱧ, ᱛᱟᱦᱚᱞᱮ ᱟᱢ ᱢᱚᱱᱮ ᱫᱟᱲᱮᱭᱟᱜᱼᱟᱢ, I don't care. ᱟᱨ ᱟᱢ ᱡᱩᱫᱤ ᱠᱟᱴᱴᱟᱨᱛᱟ ᱵᱮᱱᱟᱣ ᱥᱟᱱᱟᱭᱮᱫ ᱢᱮᱭᱟ ᱵᱟᱝ, ᱛᱚ ᱟᱢ ᱠᱟᱴᱴᱟᱨᱛᱟ ᱵᱮᱱᱟᱜ ᱢᱮ, ᱟᱞᱮᱭᱟᱜ ᱪᱮᱫ ᱦᱚᱸ ᱵᱟᱝ ᱪᱤᱠᱟᱹᱜᱼᱟ, ᱤᱧᱟᱹᱜ ᱫᱚ ᱪᱮᱫ ᱦᱚᱸ ᱵᱟᱝ ᱪᱤᱠᱟᱹᱜᱼᱟ᱾ ᱠᱟᱴᱴᱟᱨᱛᱟ ᱛᱮ ᱟᱢᱨᱮᱱ ᱯᱷᱮᱢᱮᱞᱤ ᱥᱮ ᱟᱯᱮᱨᱮᱱ ᱦᱚᱲ ᱜᱮᱠᱚ ᱮᱯᱷᱮᱠᱴᱚᱜᱼᱟ, ᱤᱧᱟᱹᱜ ᱫᱚ ᱪᱮᱫ ᱦᱚᱸ ᱵᱟᱝ ᱪᱤᱠᱟᱹᱜᱼᱟ᱾ ᱤᱧ ᱡᱟᱦᱟᱸ ᱥᱴᱮᱱᱰ ᱨᱮ ᱢᱤᱱᱟᱹᱧᱟ, ᱤᱧᱟᱹᱜ ᱥᱴᱮᱱᱰ ᱠᱞᱤᱭᱟᱨ ᱜᱮᱛᱤᱧᱟ᱾ ᱮᱯᱷᱮᱠᱴᱚᱜᱼᱟ ᱠᱚ, ᱟᱹᱞᱤᱧ ᱦᱚᱸᱞᱤᱧ ᱵᱟᱲᱟᱭᱟ ᱜᱚᱝᱠᱮ, ᱱᱚᱣᱟ ᱠᱟᱛᱷᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱤᱧ ᱟᱸᱡᱚᱢ ᱢᱮᱥᱮ, ᱤᱧ ᱟᱸᱡᱚᱢ, ᱤᱧ ᱟᱨ ᱢᱤᱫᱴᱮᱡ ᱠᱟᱛᱷᱟᱧ ᱞᱟᱹᱭᱟᱢ ᱠᱟᱱᱟ᱾ ᱤᱧ ᱪᱮᱛᱟᱱ ᱨᱮ ᱡᱟᱦᱟᱸ ᱛᱤᱱᱟᱹᱜ ᱴᱟᱭᱤᱢ ᱮᱢ ᱣᱮᱥᱴ ᱮᱫᱟ ᱵᱟᱝ, ᱤᱧ ᱞᱟᱹᱭᱟᱢ ᱠᱟᱱᱟ, ᱤᱧ ᱪᱮᱛᱟᱱ, ᱟᱸᱡᱚᱢ ᱢᱮ, ᱟᱸᱡᱚᱢ ᱢᱮ᱾ ᱟᱢ ᱡᱟᱦᱟᱸ ᱫᱷᱟᱨᱢᱤᱠᱛᱟ ᱨᱮ ᱥᱮ ᱠᱟᱴᱴᱚᱨ ᱫᱷᱟᱨᱢᱤᱠᱛᱟ ᱨᱮ ᱡᱟᱦᱟᱸ ᱤᱫᱤ ᱨᱮᱱᱟᱜ ᱮᱢ ᱠᱩᱨᱩᱢᱩᱴᱩᱭᱮᱫᱟ ᱥᱮ ᱤᱧ ᱚᱱᱟᱢ ᱛᱷᱟᱯᱟᱣ ᱨᱮᱱᱟᱜ ᱮᱢ ᱪᱮᱥᱴᱟᱭᱮᱫᱟ ᱥᱮ ᱤᱧ ᱚᱱᱟᱨᱮ ᱡᱟᱜᱮ ᱡᱟᱦᱟᱸ ᱞᱮᱠᱟ ᱜᱮ ᱟᱢᱮᱢ ᱤᱭᱟᱹ ᱟᱠᱟᱫᱼᱟ, ᱢᱟᱱᱮ ᱤᱱᱴᱮᱱᱥᱚᱱ ᱮᱢ ᱫᱚᱦᱚ ᱟᱠᱟᱫᱼᱟ, ᱟᱭ don't ᱱᱳ, ᱤᱧ ᱵᱟᱹᱧ ᱵᱟᱲᱟᱭᱟ᱾ ᱤᱧ ᱞᱟᱹᱭᱟᱢ ᱠᱟᱱᱟ, ᱤᱧ ᱪᱮᱛᱟᱱ ᱨᱮ ᱩᱱᱟᱹᱜ ᱵᱟᱝ ᱯᱷᱳᱠᱟᱥ ᱠᱟᱛᱮ, ᱤᱧ ᱩᱱᱟᱹᱜ ᱵᱟᱝ ᱫᱷᱮᱭᱟᱱ ᱠᱟᱛᱮ, ᱟᱢᱟᱜ ᱫᱷᱚᱨᱚᱢ ᱨᱮᱱ ᱦᱚᱲ ᱡᱟᱦᱟᱸᱭ ᱠᱚ ᱤᱜᱚᱞ ᱰᱤᱜᱚᱞ ᱟᱠᱟᱱᱟ ᱵᱟᱝ, ᱱᱚᱣᱟ ᱨᱮ ᱴᱟᱭᱤᱢ ᱣᱮᱥᱴ ᱢᱮ, ᱱᱚᱣᱟ ᱨᱮ ᱨᱤᱯᱷᱚᱨᱢ ᱨᱮᱱᱟᱜ ᱪᱮᱥᱴᱟᱭ ᱢᱮ᱾ ᱤᱧᱟᱹᱜ ᱞᱟᱹᱠᱛᱤ ᱜᱮ ᱵᱟᱹᱱᱩᱜᱼᱟ, ᱤᱧᱟᱹᱜ ᱠᱟᱛᱷᱟ ᱟᱸᱡᱚᱢ ᱨᱮᱱᱟᱜ ᱦᱚᱸ ᱞᱟᱹᱠᱛᱤ ᱵᱟᱹᱱᱩᱜᱼᱟ᱾ ᱠᱟᱛᱷᱟ ᱟᱸᱡᱚᱢ ᱞᱮᱵᱮᱱ ᱜᱚᱢᱠᱮ, ᱟᱵᱮᱱ ᱟᱹᱞᱤᱧᱟᱜ ᱠᱟᱛᱷᱟ ᱟᱸᱡᱚᱢ ᱞᱮᱵᱮᱱ᱾ ᱦᱮᱸ, ᱟᱸᱡᱚᱢ ᱫᱟᱹᱧ, ᱢᱤᱭᱩᱴ ᱫᱟᱹᱧ, ᱟᱢ ᱞᱟᱹᱭ ᱢᱮ᱾ ᱦᱮᱸ, ᱟᱵᱮᱱᱟᱜ ᱠᱟᱛᱷᱟ ᱠᱷᱟᱹᱛᱤᱨ ᱛᱮ ᱤᱯᱷᱮᱠᱴ ᱯᱟᱲᱟᱜ ᱠᱟᱱᱟ, ᱚᱱᱟ ᱠᱷᱟᱹᱛᱤᱨ ᱜᱮᱞᱤᱧ ᱢᱮᱱ ᱮᱫᱟ, ᱦᱮᱸ ᱥᱮ᱾ ᱢᱟᱱᱮ ᱩᱱᱠᱤᱱ ᱡᱮᱢᱚᱱ ᱠᱤᱱ ᱞᱟᱹᱭ ᱠᱮᱫᱟ ᱡᱮ ᱟᱹᱠᱤᱱᱟᱜ ᱡᱟᱦᱟᱸ ᱚᱯᱤᱱᱤᱭᱚᱱ ᱚᱱᱟ ᱜᱮᱠᱤᱱ ᱞᱟᱹᱭ ᱠᱮᱫᱟ, ᱠᱤᱱᱛᱩ ᱟᱹᱞᱤᱧᱟᱜ ᱡᱟᱦᱟᱸ ᱠᱟᱛᱷᱟ ᱚᱱᱟ ᱫᱚ ᱵᱟᱝᱠᱤᱱ ᱟᱸᱡᱚᱢ ᱞᱟᱜᱼᱟ, ᱦᱮᱸ ᱥᱮ᱾ ᱢᱟᱱᱮ ᱱᱚᱝᱠᱟ ᱠᱟᱛᱷᱟ ᱢᱮᱱ ᱠᱟᱛᱮ ᱪᱮᱫ ᱪᱤᱠᱟᱹᱜ ᱠᱟᱱᱟ? ᱪᱮᱫᱟᱜ ᱟᱸᱡᱚᱢᱟ? ᱵᱟᱭ ᱟᱸᱡᱚᱢᱟ᱾ ᱟᱸᱡᱚᱢ ᱢᱮ, ᱡᱚᱛᱚ ᱦᱚᱲ ᱫᱚ ᱨᱚᱵᱤᱱ ᱦᱮᱢᱵᱨᱚᱢ ᱵᱟᱝ ᱠᱟᱱᱟᱭ, ᱡᱚᱛᱚ ᱦᱚᱲ ᱫᱚ ᱨᱚᱵᱤᱱ ᱦᱮᱢᱵᱨᱚᱢ ᱵᱟᱝ ᱠᱟᱱᱟᱭ᱾ ᱟᱵᱚᱣᱟᱜ ᱥᱟᱹᱨᱤ ᱥᱚᱴᱷᱤᱠ ᱱᱟᱜᱟᱢ ᱚᱱᱟ ᱫᱚ ᱤᱧ ᱢᱟ ᱱᱤᱱᱟᱹᱜ ᱦᱚᱸᱧ ᱟᱸᱡᱚᱢᱮᱫ ᱠᱟᱱ ᱛᱟᱢ, ᱤᱧ ᱢᱟ ᱱᱤᱱᱟᱹᱜ ᱜᱷᱟᱹᱲᱤᱡ ᱞᱟᱭᱤᱵᱷ ᱨᱮ ᱱᱤᱱᱟᱹᱜ ᱜᱷᱟᱹᱲᱤᱡ ᱦᱚᱸ ᱢᱤᱱᱟᱹᱧᱟ᱾ ᱮᱴᱟᱜ ᱦᱚᱲ ᱫᱚ ᱱᱤᱱᱟᱹᱜ ᱜᱷᱟᱹᱲᱤᱡ ᱛᱟᱦᱮᱸ ᱵᱟᱭ ᱛᱟᱦᱮᱱᱟ᱾ ᱟᱵᱮᱱᱟᱜ ᱟᱸᱡᱚᱢ ᱨᱮᱱᱟᱜ ᱫᱷᱳᱨᱡᱚ ᱵᱟᱹᱱᱩᱜ ᱛᱟᱵᱮᱱᱟ ᱜᱚᱢᱠᱮ, ᱥᱟᱹᱨᱤ ᱜᱮ᱾ ᱟᱨᱮ ᱢᱮᱱᱟᱜ ᱛᱮ ᱱᱤᱱᱟᱹᱜ ᱜᱷᱟᱹᱲᱤᱡ ᱢᱤᱱᱟᱹᱧᱟ, ᱟᱨ ᱱᱤᱛ ᱦᱚᱸ ᱠᱚᱱᱴᱤᱱᱤᱭᱩᱥᱞᱤ ᱢᱤᱱᱟᱹᱧᱟ᱾ ᱮᱴᱟᱜ ᱦᱚᱲ ᱠᱷᱟᱱ ᱫᱚ ᱵᱟᱝ, ᱚᱱᱟ ᱟᱫᱷᱟ ᱜᱷᱚᱱᱴᱟ ᱦᱚᱸ ᱱᱚᱰᱮ ᱵᱟᱠᱣᱟᱥ ᱞᱟᱹᱜᱤᱫ ᱵᱟᱭ ᱛᱟᱦᱮᱸ ᱠᱚᱜᱼᱟ, ᱥᱮ ᱵᱟᱠᱣᱟᱥ ᱠᱟᱛᱷᱟ ᱟᱸᱡᱚᱢ ᱞᱟᱹᱜᱤᱫ ᱵᱟᱭ ᱛᱟᱦᱮᱸ ᱠᱚᱜᱼᱟ᱾ ᱱᱚᱣᱟᱧ ᱞᱟᱹᱭᱟᱢ ᱠᱟᱱᱟ, ᱱᱚᱣᱟ ᱵᱟᱠᱣᱟᱥ ᱠᱟᱛᱷᱟ ᱟᱸᱡᱚᱢ ᱞᱟᱹᱜᱤᱫ ᱱᱤᱱᱟᱹᱜ ᱜᱷᱟᱹᱲᱤᱡ ᱛᱟᱦᱮᱸ ᱜᱮ ᱵᱟᱭ ᱛᱟᱦᱮᱸ ᱠᱚᱜᱼᱟ᱾ ᱤᱧ ᱱᱤᱛ ᱦᱚᱸ ᱢᱤᱱᱟᱹᱧᱟ, 1.5 ᱜᱷᱚᱱᱴᱟ ᱦᱩᱭᱱᱟ, 1.5 ᱜᱷᱚᱱᱴᱟ ᱟᱢ ᱥᱟᱶᱛᱮ ᱠᱚᱱᱴᱤᱱᱤᱭᱩᱥᱞᱤ ᱨᱚᱯᱚᱲ ᱠᱟᱱᱟ᱾ ᱮᱱᱟᱝ ᱦᱚᱸ ᱯᱟᱪᱮ 1 ᱜᱷᱚᱱᱴᱟ ᱜᱟᱱᱤᱧ ᱨᱚᱯᱚᱲ ᱠᱟᱱᱟ, ᱦᱮᱸ ᱥᱮ? ᱨᱚᱲ ᱫᱚ ᱡᱚᱛᱚ ᱵᱟᱠᱣᱟᱥ ᱜᱮ ᱜᱚᱢᱠᱮ, ᱵᱩᱡᱽ ᱫᱟᱲᱮᱭᱟᱜ ᱠᱟᱱᱟᱞᱤᱧ᱾ ᱨᱚᱲ ᱫᱚ ᱡᱚᱛᱚ ᱠᱤᱪᱷᱩ ᱵᱟᱠᱣᱟᱥ ᱜᱮᱭᱟ᱾ ᱤᱧ ᱞᱟᱹᱭ ᱢᱮ, ᱵᱟᱠᱣᱟᱥ ᱞᱟᱹᱜᱤᱫ ᱫᱚ ᱱᱚᱰᱮ ᱚᱠᱚᱭ ᱴᱟᱭᱤᱢ ᱵᱟᱭ ᱣᱮᱥᱴᱟ᱾ ᱤᱧ ᱞᱟᱹᱭᱟᱢ ᱠᱟᱱᱟ, ᱟᱢ ᱫᱚ ᱱᱚᱜᱼᱚᱭ 1.5 ᱜᱷᱚᱱᱴᱟ, ᱦᱟᱱᱛᱮ ᱵᱟᱝ ᱨᱮᱦᱚᱸ 1 ᱜᱷᱚᱱᱴᱟ, ᱭᱟᱱᱤ 2.5 ᱜᱷᱚᱱᱴᱟ ᱜᱟᱱ ᱟᱢ ᱴᱷᱮᱱ ᱴᱟᱭᱤᱢ ᱤᱧ ᱮᱢ ᱠᱟᱜᱼᱟᱹᱧ᱾ ᱛᱚ ᱤᱧ ᱱᱤᱱᱟᱹᱜ ᱜᱷᱟᱹᱲᱤᱡ ᱤᱧ ᱛᱟᱦᱮᱸ ᱜᱮ ᱵᱟᱹᱧ ᱛᱟᱦᱮᱸ ᱠᱚᱜᱼᱟ, ᱠᱟᱴ ᱠᱟᱛᱮᱧ ᱫᱟᱹᱲ ᱠᱮᱭᱟ᱾ ᱢᱮᱱᱠᱷᱟᱱ ᱠᱟᱴᱟᱭᱮᱱᱟ, ᱱᱮᱴᱣᱟᱨᱠ ᱯᱨᱚᱵᱞᱮᱢ ᱮᱱᱟ, ᱠᱟᱴ ᱞᱮᱱᱟ, ᱟᱨᱦᱚᱸᱧ ᱡᱚᱭᱮᱱ ᱮᱱᱟ᱾ ᱵᱟᱝᱠᱷᱟᱱ ᱮᱢ ᱢᱮᱱ ᱠᱮᱭᱟ ᱱᱚᱣᱟ ᱜᱮ ᱡᱮ ᱨᱚᱵᱤᱱ ᱦᱮᱢᱵᱨᱚᱢᱮ ᱫᱟᱹᱲ ᱠᱮᱫᱟ᱾ ᱜᱚᱝᱠᱮ, ᱚᱱᱮ ᱵᱟᱹᱲᱤᱡ ᱵᱚᱸᱜᱟ ᱠᱷᱟᱹᱛᱤᱨ ᱵᱷᱟᱞᱮ ᱵᱚᱸᱜᱟ ᱯᱮ ᱫᱳᱥᱮᱫ ᱠᱚᱣᱟ, ᱱᱚᱣᱟ ᱫᱚ ᱱᱟᱯᱟᱭᱚᱜ ᱠᱟᱱᱟ ᱠᱤ? ᱟᱹᱞᱤᱧ ᱛᱚ ᱢᱟᱱᱮ ᱟᱹᱰᱤ ᱠᱤᱪᱷᱩ ᱵᱟᱹᱲᱤᱡ ᱵᱚᱸᱜᱟ ᱠᱷᱟᱹᱛᱤᱨ ᱟᱢ ᱵᱷᱟᱞᱮ ᱵᱚᱸᱜᱟ ᱚᱠᱚᱭᱴᱟᱜ ᱠᱟᱱᱟᱭ ᱟᱹᱜᱩᱭᱮᱢ ᱥᱮ, ᱯᱮᱴᱮᱨ ᱠᱟᱛᱮ ᱟᱨᱦᱚᱸᱧ ᱠᱩᱞᱟᱹᱭᱟ, ᱯᱮᱴᱮᱨ ᱠᱟᱛᱮ ᱟᱨᱦᱚᱸᱧ ᱠᱩᱞᱟᱢᱟ᱾ ᱡᱟᱦᱟᱸᱭ ᱵᱟᱹᱲᱤᱡ ᱵᱮᱥ ᱵᱚᱸᱜᱟ ᱠᱟᱱ ᱛᱟᱢᱟᱭ ᱵᱟᱝ, ᱩᱱᱤ ᱟᱹᱜᱩᱭᱮᱢ, ᱯᱮᱴᱮᱨ ᱠᱟᱛᱮ ᱟᱨᱦᱚᱸᱧ ᱠᱩᱞᱟᱢᱟ᱾ ᱜᱚᱝᱠᱮ, ᱟᱵᱮᱱ ᱫᱚ ᱥᱩᱫᱷᱨᱟᱹᱣ ᱞᱮᱠᱟᱱ ᱦᱚᱲ ᱫᱚ ᱵᱟᱝ ᱠᱟᱱᱟ ᱵᱮᱱ, ᱡᱟᱦᱟᱸ ᱞᱤᱧ ᱵᱩᱡᱽ ᱠᱮᱫ ᱵᱮᱱᱟ᱾ ᱤᱧ ᱞᱟᱹᱭᱟᱢ ᱠᱟᱱᱟ, ᱯᱮᱴᱮᱨ ᱠᱟᱛᱮ ᱟᱨᱦᱚᱸᱧ ᱠᱩᱞᱟᱢᱟ᱾ ᱯᱮᱴᱮᱨ ᱠᱟᱛᱮ ᱩᱱᱤ ᱵᱮᱥ ᱵᱚᱸᱜᱟ ᱜᱮ ᱠᱩᱞᱤ ᱢᱮ ᱤᱧ ᱴᱷᱮᱱ᱾ ᱯᱮᱴᱮᱨ ᱠᱟᱛᱮ ᱡᱩᱫᱤ ᱮᱢᱚᱱᱤᱧ ᱯᱟᱠᱤᱧ ᱯᱟᱠᱮᱭᱟ ᱵᱟᱝ, ᱜᱚᱴᱟ ᱤᱱᱰᱤᱭᱟ ᱟᱹᱪᱩᱨ ᱠᱟᱛᱮ ᱟᱢ ᱴᱷᱮᱱ ᱥᱮᱴᱮᱨᱚᱜᱼᱟᱭ᱾ ᱱᱚᱣᱟ ᱠᱷᱚᱱᱟᱜ ᱪᱮᱫ ᱤᱧ ᱞᱟᱹᱭᱟᱢᱟ? ᱮᱵᱟᱨ ᱟᱢᱨᱮᱱ ᱵᱚᱸᱜᱟ ᱢᱮᱛᱟ ᱠᱚᱢ ᱡᱮ ᱨᱚᱵᱤᱱ ᱦᱮᱢᱵᱨᱚᱢ ᱯᱮᱴᱮᱨ ᱠᱟᱛᱮ ᱟᱢ ᱴᱷᱮᱱ ᱠᱚ ᱤᱫᱤᱭᱮᱭᱟ᱾ ᱟᱨ ᱡᱩᱫᱤ ᱵᱟᱹᱱᱩᱜ ᱠᱚᱣᱟ, ᱛᱚ ᱵᱟᱠᱣᱟᱥ ᱵᱚᱱᱫ ᱠᱟᱨᱚ, ᱵᱟᱠᱣᱟᱥ ᱵᱚᱱᱫ ᱠᱟᱨᱚ, ᱵᱚᱦᱩᱛ ᱵᱟᱠᱣᱟᱥ ᱥᱩᱱ ᱞᱤᱭᱟ, ᱵᱟᱠᱣᱟᱥ ᱵᱚᱱᱫ ᱠᱟᱨᱚ᱾ ᱚᱱᱟ ᱡᱮᱫ ᱵᱟᱝ ᱵᱷᱟᱜᱮᱭᱟ᱾ ये बकवास ना अंधभक्तों को सुनाना, ये बकवास अंधभक्तों को सुनाना, वो लोग सुनेगा, हम लोग नहीं सुनेंगे। अनरेशनल बातें, अनसाइंटिफिक बातें, अवैज्ञानिक बातें, ये हम सुनने वाले नहीं हैं। ठीक है, वो अपने जो धार्मिक लोग हैं ना, अब जो अंधे वाले लोग हैं ना, उन लोगों को सुनाना, उन लोगों को मजा आएगा, एंटरटेनमेंट होगा उन लोगों को। ᱴᱷᱤᱠ ᱟᱪᱷᱮ, ᱟᱢ ᱨᱮ ᱡᱟᱦᱟᱸᱭ ᱵᱮᱥ ᱵᱚᱸᱜᱟ ᱢᱮᱱᱫᱟ, ᱛᱚ ᱵᱮᱥ ᱵᱚᱸᱜᱟ ᱢᱮᱱᱟᱜ ᱠᱚᱣᱟ, ᱵᱮᱥ ᱵᱚᱸᱜᱟ ᱢᱮᱱᱟᱜ ᱠᱚᱣᱟ, ᱟᱹᱜᱩ ᱠᱚᱢ, ᱮᱥᱮᱧ ᱯᱮᱴᱮᱨ ᱯᱮᱴᱮᱨ ᱜᱚᱴᱟ ᱫᱷᱟᱹᱨᱛᱤ ᱟᱹᱪᱩᱨᱟ, ᱛᱟᱨᱯᱚᱨ ᱟᱢ ᱴᱷᱮᱱ ᱥᱮᱴᱮᱨᱚᱜᱼᱟᱭ᱾ ᱤᱱᱟᱹᱜ ᱦᱤᱢᱢᱚᱛ ᱢᱮᱱᱟᱜᱼᱟ ᱚᱱᱟ ᱨᱮ᱾ ᱜᱚᱝᱠᱮ, ᱟᱯᱮ ᱡᱩᱫᱤ ᱵᱚᱦᱚᱜ ᱯᱮ ᱞᱚᱞᱚᱭᱟ, ᱛᱟᱦᱞᱮ ᱪᱤᱠᱟᱹ ᱛᱮᱯᱮ ᱥᱩᱫᱷᱨᱟᱹᱣ ᱠᱚᱣᱟ ᱡᱟᱦᱟᱸᱭ ᱵᱚᱦᱚᱜ ᱠᱚ ᱞᱚᱞᱚᱭᱮᱫᱟ? ᱵᱟᱥ, ᱛᱟᱦᱞᱮ ᱚᱱᱠᱟᱱᱟᱜ ᱠᱟᱛᱷᱟ ᱟᱞᱚᱢ ᱞᱟᱹᱭᱟ᱾ ᱦᱮᱸ᱾ ᱚᱱᱠᱟᱱᱟᱜ ᱯᱨᱚᱢᱟᱱ ᱫᱚ ᱵᱟᱝ, ᱛᱟᱦᱞᱮ ᱚᱱᱠᱟᱱᱟᱜ ᱠᱟᱛᱷᱟ ᱟᱞᱚᱢ ᱞᱟᱹᱭᱟ᱾ ᱡᱟᱦᱟᱸ ᱞᱚᱡᱤᱠᱞᱤ ᱠᱟᱛᱷᱟ ᱠᱟᱱᱟ, ᱟᱢ ᱞᱟᱹᱭ ᱢᱮ, ᱤᱧ ᱟᱸᱡᱚᱢᱟ᱾ ᱟᱢ ᱞᱚᱡᱤᱠᱞᱤ ᱠᱟᱛᱷᱟ ᱞᱟᱹᱭ ᱢᱮ, ᱟᱱᱞᱚᱡᱤᱠ ᱮᱢ ᱠᱟᱛᱷᱟᱢ ᱞᱟᱹᱭᱟ ᱟᱨ ᱤᱧ ᱥᱟᱦᱟᱣ ᱛᱟᱢᱟ? ᱵᱟᱝ᱾ ᱚᱠᱟᱴᱟᱜ ᱟᱱᱞᱚᱡᱤᱠ ᱵᱮᱱ ᱵᱩᱡᱽ ᱠᱮᱫᱟ? ᱡᱟᱦᱟᱸ ᱱᱤᱛᱚᱜ ᱯᱨᱚᱪᱟᱨ ᱚᱱᱮ ᱡᱟᱦᱟᱸᱢ ᱞᱟᱹᱭ ᱠᱮᱫ ᱡᱮ ᱵᱚᱸᱜᱟ ᱥᱟᱶᱛᱮ, ᱵᱚᱸᱜᱟ ᱟᱢ ᱠᱚ ᱞᱟᱹᱭ ᱠᱟᱜ ᱢᱮᱭᱟ, ᱚᱠᱚᱭᱴᱟᱜ ᱵᱚᱸᱜᱟᱭ ᱞᱟᱹᱭᱟᱫ ᱢᱮᱭᱟ? ᱚᱠᱚᱭᱴᱟᱜ ᱵᱚᱸᱜᱟ ᱥᱟᱶᱛᱮᱢ ᱨᱚᱯᱚᱲᱮᱱᱟ? ᱚᱱᱟ ᱠᱟᱛᱷᱟ ᱞᱤᱧ ᱢᱮᱱ ᱞᱮᱫᱼᱟ ᱜᱚᱝᱠᱮ, ᱡᱮ ᱵᱚᱸᱜᱟ ᱵᱩᱨᱩᱭ ᱞᱟᱹᱭ ᱟᱠᱟᱫ ᱞᱤᱧᱟ᱾ ᱟᱢ ᱞᱟᱹᱭ ᱠᱮᱫ ᱫᱚ ᱢᱤᱫ ᱜᱷᱟᱹᱲᱤ ᱞᱟᱦᱟ ᱨᱮᱜᱮ, ᱟᱢ ᱞᱟᱹᱭ ᱵᱷᱟᱜ ᱧᱮᱞ ᱢᱮ, ᱡᱟᱥᱴ ᱟᱢ ᱚᱱᱟ ᱨᱚᱲ ᱟᱠᱟᱫ ᱟᱢ 1 ᱜᱷᱚᱱᱴᱟ 45 ᱢᱤᱱᱤᱴ ᱥᱮᱫ ᱛᱮ ᱦᱟᱸᱜ ᱧᱮᱞ ᱢᱮ ᱟᱢ, 45 ᱠᱷᱚᱱᱟᱜ 48 ᱢᱤᱱᱤᱴ ᱨᱮ ᱨᱚᱲ ᱟᱠᱟᱱᱟ᱾ ᱵᱚᱸᱜᱟ ᱵᱩᱨᱩ ᱠᱚ ᱞᱟᱹᱭ ᱟᱠᱟᱫᱟ, ᱱᱚᱣᱟ ᱞᱤᱧ ᱞᱟᱹᱭ ᱠᱮᱫᱟ᱾ ᱟᱹᱞᱤᱧ ᱫᱚᱞᱤᱧ ᱵᱟᱹᱞᱤᱧ ᱞᱟᱹᱭ ᱫᱟ ᱡᱮ ᱵᱚᱸᱜᱟ ᱵᱩᱨᱩ ᱠᱚ ᱞᱟᱹᱭ ᱦᱮᱸ ᱛᱚ, ᱞᱟᱹᱭ ᱟᱠᱟᱫᱟᱭ᱾ ᱚᱠᱚᱭ ᱴᱷᱮᱱ ᱞᱟᱹᱭ ᱟᱠᱟᱫᱟ? ᱚᱠᱚᱭ ᱴᱷᱮᱱ ᱞᱟᱹᱭ ᱟᱠᱟᱫᱟ? ᱞᱟᱹᱭ ᱟᱠᱟᱫ ᱵᱚᱱᱟ᱾ ᱚᱠᱚᱭ ᱴᱷᱮᱱ ᱞᱟᱹᱭ ᱟᱠᱟᱫᱟᱭ? ᱦᱮᱸ ᱛᱚ, ᱚᱠᱚᱭ ᱞᱟᱹᱭ ᱟᱠᱟᱫ ᱵᱚᱱᱟ? ᱚᱱᱟ ᱞᱟᱹᱭ ᱢᱮᱥᱮ᱾ ᱚᱱᱟ ᱜᱮᱛᱚᱧ ᱠᱩᱞᱤ ᱠᱟᱱᱟ᱾ ᱤᱧ ᱛᱚ ᱟᱢ ᱥᱟᱶ ᱫᱚ ᱵᱟᱹᱧ ᱵᱤᱨᱳᱫᱷᱟ᱾ ᱜᱚᱝᱠᱮ, ᱟᱵᱮᱱᱟᱜ ᱡᱟᱦᱟᱸ ᱠᱟᱛᱷᱟ ᱟᱸᱡᱚᱢ ᱠᱟᱛᱮ ᱢᱚᱱᱮ ᱦᱩᱭᱩᱜ ᱠᱟᱱᱟ ᱡᱮ ᱥᱤᱠᱠᱷᱟ ᱵᱮᱱ ᱦᱟᱛᱟᱣ ᱠᱟᱫᱟ, ᱚᱱᱟ ᱫᱚ ᱱᱟᱯᱟᱭ ᱠᱟᱛᱷᱟ, ᱠᱤᱱᱛᱩ ᱢᱟᱱᱮ ᱟᱵᱮᱱᱟᱜ ᱡᱮᱫ ᱛᱮᱜᱮ ᱵᱮᱱ ᱪᱟᱞᱟᱜ ᱠᱟᱱᱟ, ᱠᱤᱱᱛᱩ ᱟᱹᱞᱤᱧᱟᱜ ᱠᱟᱛᱷᱟ ᱫᱚ ᱵᱟᱵᱮᱱ ᱟᱸᱡᱚᱢᱟ, ᱵᱟᱵᱮᱱ ᱠᱩᱨᱩᱢᱩᱴᱩᱭᱮᱫᱟ᱾ ᱢᱟᱱᱮ ᱠᱟᱹᱴᱤᱡ ᱪᱩᱞᱩᱝ ᱵᱮᱱ ᱞᱟᱹᱭ ᱦᱚᱪᱚ ᱟᱨᱮ ᱵᱟᱹᱵᱩ, ᱤᱧ ᱟᱸᱡᱚᱢ ᱤᱫᱤᱧ, ᱤᱧ ᱢᱤᱭᱩᱴ ᱫᱤᱧ ᱥᱮ, ᱟᱢ ᱢᱤᱛᱟᱹᱧ ᱢᱮᱥᱮ, ᱟᱢ ᱢᱤᱛᱟᱹᱧ ᱢᱮ, ᱟᱢ ᱢᱤᱛᱟᱹᱧ ᱢᱮ, ᱟᱢ ᱢᱤᱛᱟᱹᱧ ᱢᱮᱥᱮ, ᱤᱧ ᱢᱤᱭᱩᱴ ᱫᱟ, ᱤᱧ ᱢᱤᱭᱩᱴ ᱫᱟ, ᱤᱧ ᱢᱤᱭᱩᱴ ᱫᱟ, ᱟᱢ ᱞᱟᱹᱭ ᱢᱮ᱾ ᱚᱱᱠᱟ ᱠᱟᱛᱮ ᱫᱚ ᱵᱟᱝ ᱦᱩᱭᱩᱜᱼᱟ ᱜᱚᱝᱠᱮ, ᱤᱱᱥᱟᱞᱴ ᱤᱧ ᱞᱟᱹᱭ ᱤᱧᱟ ᱵᱮᱱ ᱱᱚᱣᱟ ᱫᱚ᱾ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱟᱵᱮᱱ ᱦᱚᱸ ᱯᱩᱨᱟᱹᱯᱩᱨᱤ ᱠᱞᱤᱭᱟᱨ ᱵᱷᱟᱵᱛᱮ ᱞᱟᱹᱭ ᱵᱮᱱ, ᱟᱹᱞᱤᱧ ᱦᱚᱸ ᱞᱟᱹᱭ ᱦᱚᱪᱚ ᱞᱤᱧ ᱵᱮᱱ, ᱦᱮᱸ ᱥᱮ? ᱛᱚ ᱱᱚᱝᱠᱟ ᱠᱟᱛᱮ ᱜᱮ ᱛᱚ ᱥᱚᱢᱚᱥᱥᱟ ᱥᱚᱢᱟᱫᱷᱟᱱᱚᱜᱼᱟ᱾ ᱟᱵᱮᱱ ᱫᱚ ᱢᱟᱱᱮ ᱠᱟᱹᱴᱤᱡ ᱵᱮᱱ ᱞᱟᱹᱭ ᱦᱚᱪᱚ ᱞᱤᱧ ᱠᱟᱱᱟ, ᱟᱫᱚ ᱢᱟᱱᱮ ᱟᱵᱮᱱ ᱟᱫᱚ ᱵᱮᱱ ᱠᱷᱟᱢᱪᱟ, ᱢᱟᱱᱮ ᱟᱹᱰᱤ ᱡᱳᱨ ᱵᱮᱱ ᱞᱟᱹᱭ ᱵᱮᱱ ᱫᱷᱩᱨᱟᱹᱜ ᱠᱟᱱᱟ, ᱛᱟᱦᱚᱞᱮ ᱚᱱᱠᱟ ᱥᱚᱢᱟᱫᱷᱟᱱ ᱫᱚ ᱵᱟᱝ ᱥᱚᱢᱟᱫᱷᱟᱱᱚᱜᱼᱟ ᱛᱤᱥ ᱨᱮᱦᱚᱸ᱾ ᱴᱷᱤᱠ ᱜᱮᱭᱟ ᱜᱚᱢᱠᱮ, ᱡᱟᱦᱟᱸ ᱜᱮᱯᱮ ᱡᱟᱦᱟᱸ ᱪᱤᱠᱟᱹ ᱥᱟᱶᱛᱟ ᱥᱚᱢᱟᱡᱽ ᱞᱟᱹᱜᱤᱫ ᱯᱮ ᱠᱟᱹᱢᱤᱭᱮᱫ ᱛᱟᱵᱚᱱᱟ, ᱱᱚᱣᱟ ᱫᱚ ᱱᱟᱯᱟᱭ ᱠᱟᱛᱷᱟ ᱠᱟᱱᱟ᱾ ᱥᱟᱶᱛᱟ ᱥᱚᱢᱟᱡᱽ ᱨᱮᱱ ᱥᱟᱱᱛᱟᱲ ᱠᱚ ᱢᱟᱹᱱᱢᱤ ᱠᱚ ᱱᱟᱯᱟᱭᱚᱜ ᱢᱟ, ᱱᱚᱣᱟ ᱦᱚᱸ ᱟᱹᱞᱤᱧ ᱦᱚᱸᱞᱤᱧ ᱠᱷᱚᱡᱚᱜ ᱠᱟᱱᱟ, ᱴᱷᱤᱠ ᱜᱮᱭᱟ᱾ ᱠᱤᱱᱛᱩ ᱛᱟ ᱥᱚᱛᱛᱮ ᱟᱵᱚᱣᱟᱜ ᱩᱯᱨᱩᱢ ᱡᱮᱢᱚᱱ ᱵᱟᱝ ᱟᱫᱚᱜ ᱢᱟ, ᱱᱚᱣᱟ ᱟᱹᱞᱤᱧ ᱞᱤᱧ ᱪᱟᱹᱭᱚᱜ ᱠᱟᱱᱟ᱾ ᱟᱵᱚᱣᱟᱜ ᱡᱟᱦᱟᱸ ᱥᱟᱹᱨᱤ ᱥᱚᱴᱷᱤᱠ ᱱᱟᱜᱟᱢ ᱠᱟᱱᱟ, ᱱᱚᱣᱟ ᱫᱚ ᱵᱟᱝ ᱢᱩᱪᱟᱹᱫ ᱢᱟ, ᱦᱮᱸ ᱥᱮ? ᱡᱟᱦᱟᱸ ᱦᱚᱲ ᱠᱚ ᱵᱮᱱᱟᱣ ᱟᱠᱟᱫ, ᱡᱟᱦᱟᱸ ᱢᱟᱱᱛᱟ ᱠᱚ ᱵᱮᱱᱟᱣ ᱟᱠᱟᱫ, ᱠᱳᱱᱳ ᱞᱚᱡᱤᱠ ᱵᱟᱹᱱᱩᱜᱼᱟ ᱥᱮ ᱥᱟᱹᱨᱤᱭᱟᱜ ᱵᱟᱹᱱᱩᱜᱼᱟ, ᱚᱱᱟ ᱠᱚ ᱵᱚᱨᱚᱝ ᱪᱚᱞᱤᱧ ᱵᱤᱨᱳᱫᱷ ᱫᱟ ᱟᱹᱞᱤᱧ ᱦᱚᱸ, ᱢᱟᱱᱮ ᱵᱟᱹᱞᱤᱧ ᱢᱟᱱᱟᱣ ᱫᱟ᱾ ᱡᱟᱦᱟᱸ ᱟᱸᱫᱷᱟ ᱯᱟᱹᱛᱭᱟᱹᱣ ᱨᱮᱠᱚ ᱡᱚᱯᱮ ᱟᱠᱟᱱ ᱛᱟᱵᱚᱱᱟ, ᱰᱟᱹᱱ ᱰᱩᱯᱩᱱ ᱫᱟᱞ ᱜᱚᱯᱚᱡᱚᱜ ᱠᱟᱱᱟ ᱠᱚ, ᱛᱚ ᱱᱚᱣᱟ ᱨᱮ ᱟᱹᱞᱤᱧ ᱦᱚᱸ ᱥᱟᱯᱳᱨᱴ ᱨᱮ ᱵᱟᱹᱱᱩᱜ ᱞᱤᱧᱟ᱾ ᱛᱚ ᱚᱠᱟᱨᱮ ᱢᱮᱱ ᱥᱚᱢᱚᱥᱥᱟ ᱦᱩᱭᱩᱜ ᱠᱟᱱᱟ, ᱢᱮᱱ ᱡᱟᱹᱲ ᱠᱟᱱᱟ, ᱢᱮᱱ ᱥᱚᱢᱚᱥᱥᱟ ᱨᱮᱱᱟᱜ ᱢᱮᱱ ᱡᱟᱹᱲ, ᱚᱱᱟ ᱵᱩᱡᱽ ᱠᱟᱛᱮ ᱵᱚᱱ ᱥᱚᱢᱟᱫᱷᱟᱱ ᱢᱟ, ᱦᱮᱸ ᱥᱮ? ᱱᱚᱣᱟ ᱟᱹᱞᱤᱧ ᱫᱚᱞᱤᱧ ᱢᱮᱱᱟ᱾ ᱛᱚ ᱱᱚᱣᱟ ᱫᱚ ᱵᱟᱝ ᱠᱟᱱᱟ ᱡᱮ ᱟᱵᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ, ᱟᱵᱚᱨᱮᱱ ᱢᱟᱨᱟᱝ ᱵᱩᱨᱩ ᱵᱚᱱ ᱵᱟᱝ ᱵᱚᱱ ᱢᱟᱱᱟᱣᱮᱭᱟ, ᱦᱮᱸ ᱥᱮ? ᱛᱚ ᱢᱟᱨᱟᱝ ᱵᱩᱨᱩ ᱦᱚᱸᱵᱚᱱ ᱢᱟᱱᱟᱣᱮᱭᱟ, ᱚᱱᱟ ᱥᱟᱶᱛᱮ ᱟᱵᱚ ᱞᱟᱹᱭ ᱞᱟᱠᱪᱟᱨ ᱨᱮ ᱫᱷᱚᱨᱚᱢ ᱠᱚᱨᱚᱢ ᱦᱚᱸᱵᱚᱱ ᱢᱟᱱᱟᱣᱟ, ᱠᱤᱱᱛᱩ ᱥᱟᱹᱨᱤ ᱥᱚᱴᱷᱤᱠᱟᱜ ᱡᱟᱦᱟᱸ ᱠᱟᱱᱟ, ᱚᱱᱟ ᱦᱚᱸ ᱯᱟᱸᱡᱟ ᱠᱟᱛᱮ, ᱦᱮᱸ ᱥᱮ? ᱠᱤᱱᱛᱩ ᱟᱯᱮ ᱫᱚᱯᱮ ᱞᱟᱹᱭ ᱦᱚᱪᱚᱭᱮᱫᱟ ᱡᱮ ᱵᱟᱝᱵᱚᱱ ᱢᱟᱱᱟᱣᱟ᱾ ᱛᱚ ᱥᱟᱱᱟᱢ ᱦᱚᱲ ᱜᱮ ᱛᱩᱞᱟᱹ ᱡᱚᱠᱷᱟ ᱠᱟᱛᱮ ᱞᱟᱹᱭ ᱛᱟᱵᱚᱱ ᱯᱮ ᱚᱠᱟᱴᱟᱜ ᱴᱷᱤᱠ ᱠᱟᱱᱟ, ᱚᱠᱟᱴᱟᱜ ᱵᱷᱩᱞ ᱠᱟᱱᱟ᱾ ᱥᱟᱱᱟᱢ ᱦᱚᱲ ᱡᱩᱫᱤ ᱨᱮᱥᱱᱟᱞᱤᱥᱴ ᱵᱚᱱ ᱵᱮᱱᱟᱜᱼᱟ, ᱟᱵᱚᱣᱟᱜ ᱱᱤᱭᱚᱢ ᱱᱮᱢᱟᱪᱟᱨ ᱵᱚᱱ ᱵᱟᱹᱜᱤᱭᱟᱜᱼᱟ, ᱛᱟᱦᱚᱞᱮ ᱪᱮᱫ ᱦᱩᱭᱩᱜ ᱛᱟᱵᱚᱱᱟ? ᱥᱟᱱᱟᱢ ᱦᱚᱲ ᱜᱮ ᱵᱤᱪᱟᱹᱨ ᱠᱟᱛᱮ ᱚᱱᱠᱟ ᱞᱮᱠᱟ ᱠᱚᱨᱟᱣ ᱛᱟᱵᱚᱱ ᱯᱮ᱾ ᱟᱹᱞᱤᱧ ᱫᱚ ᱵᱟᱹᱞᱤᱧ ᱢᱮᱱᱟ ᱡᱮ ᱚᱠᱚᱭ ᱦᱚᱸ ᱵᱟᱹᱞᱤᱧ ᱡᱳᱨ ᱡᱚᱵᱚᱨᱫᱚᱥᱛᱤ ᱯᱮᱭᱟ ᱡᱮ ᱱᱚᱣᱟᱴᱟᱜ ᱠᱚᱨᱟᱣ ᱛᱟᱵᱚᱱ ᱯᱮ, ᱱᱚᱣᱟᱴᱟᱜ ᱡᱚᱛᱷᱟᱛᱟ, ᱱᱚᱣᱟᱴᱟᱜ ᱫᱚ ᱵᱟᱝ ᱡᱚᱛᱷᱟᱛᱟ᱾ ᱟᱪᱪᱷᱟ, ᱦᱮᱸ ᱥᱮ? ᱠᱳᱱᱳ ᱵᱟᱹᱱᱩᱜ, ᱢᱟᱱᱮ ᱢᱩᱪᱟᱹᱫ ᱨᱮ ᱢᱤᱫᱴᱮᱱ ᱠᱩᱠᱞᱤᱧ ᱠᱩᱞᱤ ᱢᱮᱭᱟ᱾ ᱫᱟᱣ ᱢᱮᱱᱟᱜ ᱠᱷᱟᱱ ᱞᱟᱹᱭ ᱢᱮ, ᱠᱩᱞᱤ ᱢᱮ, ᱟᱨ ᱵᱟᱝᱠᱷᱟᱱ ᱫᱚ ᱤᱧ ᱦᱚᱸ ᱠᱟᱹᱴᱤᱡ ᱠᱟᱹᱴᱤᱡ ᱤᱧ ᱩᱰᱩᱠᱚᱜᱼᱟ᱾ ᱢᱟ ᱞᱟᱹᱭ ᱢᱮ᱾ ᱠᱟᱛᱷᱟ ᱟᱸᱡᱚᱢ ᱞᱮᱢ ᱜᱚᱢᱠᱮ, ᱟᱵᱮᱱ ᱫᱚ ᱟᱵᱮᱱ ᱛᱮᱜᱮ ᱵᱮᱱ ᱨᱟᱹᱜᱤᱜ ᱠᱟᱱᱟ, ᱟᱹᱞᱤᱧ ᱫᱚ ᱵᱟᱵᱮᱱ ᱨᱚᱲ ᱦᱚᱪᱚ ᱟᱹᱞᱤᱧ ᱠᱟᱱᱟ, ᱟᱵᱮᱱ ᱛᱮᱜᱮ ᱵᱮᱱ ᱤᱧ ᱵᱟᱹᱧ ᱨᱟᱹᱜᱤᱜ ᱠᱟᱱᱟ, ᱤᱧ ᱱᱟᱥᱮ ᱵᱟᱹᱧ ᱨᱟᱹᱜᱤᱜ ᱠᱟᱱᱟ ᱟᱢ ᱥᱟᱶᱛᱮ, ᱟᱢ ᱥᱟᱶᱛᱮ ᱱᱟᱥᱮ ᱤᱧᱟᱹᱜ ᱨᱟᱹᱜᱤ ᱵᱟᱹᱱᱩᱜ ᱛᱤᱧᱟᱹ, ᱟᱹᱲᱤᱥ ᱵᱟᱹᱱᱩᱜ ᱛᱤᱧᱟᱹ᱾ ᱱᱤᱛᱚᱜ ᱥᱚᱢᱢᱟᱱ ᱥᱟᱞᱟᱜ ᱤᱧ ᱞᱟᱹᱭᱟᱢ ᱠᱟᱱᱟ, ᱠᱩᱱᱩ ᱵᱟᱹᱵᱩ, ᱢᱤᱫᱴᱮᱱ ᱠᱟᱹᱴᱤᱡ ᱢᱟᱨᱟᱝ ᱠᱩᱠᱞᱤ ᱢᱮᱱᱟᱜ ᱟᱠᱟᱫ, ᱤᱧ ᱠᱩᱠᱞᱤ ᱵᱮᱱ ᱞᱟᱹᱭᱟ, ᱠᱩᱠᱞᱤ ᱵᱮᱱ ᱞᱟᱹᱭᱟ, ᱦᱮᱸ, ᱠᱟᱹᱴᱤᱡ ᱢᱟᱨᱟᱝ ᱢᱤᱫᱴᱮᱱ ᱠᱩᱠᱞᱤ᱾ ᱟᱹᱞᱤᱧ ᱞᱟᱦᱟ ᱞᱟᱹᱭ ᱦᱚᱪᱚ ᱟᱹᱞᱤᱧ ᱵᱮᱱ ᱜᱚᱢᱠᱮ᱾ ᱟᱵᱮᱱ ᱞᱤᱧ ᱢᱟᱱᱟᱣ ᱵᱮᱱᱟ, ᱦᱮᱸ ᱥᱮ, ᱨᱮᱥᱯᱮᱠᱴ ᱞᱤᱧ ᱮᱢᱟ ᱵᱮᱱᱟ, ᱦᱮᱸ ᱥᱮ᱾ ᱛᱚ ᱟᱵᱮᱱ ᱵᱮᱱ ᱢᱮᱱᱟ ᱡᱮ ᱟᱹᱞᱤᱧ ᱫᱚ ᱢᱟᱱᱮ ᱚᱠᱚᱭ ᱤᱭᱩᱴᱩᱵᱟᱨ ᱥᱟᱞᱟᱜ ᱦᱚᱸ ᱵᱟᱹᱞᱤᱧ ᱨᱟᱹᱜᱤ ᱟᱹᱲᱤᱥᱚᱜᱼᱟ, ᱢᱟᱱᱮ ᱡᱷᱚᱛᱚ ᱦᱚᱲ ᱥᱟᱞᱟᱜ ᱜᱮ ᱵᱷᱟᱞᱮ ᱥᱚᱢᱯᱚᱨᱠᱚ ᱢᱮᱱᱟᱜ ᱛᱟᱹᱞᱤᱧᱟ, ᱢᱟᱱᱮ ᱟᱹᱰᱤ ᱱᱟᱯᱟᱭ ᱥᱚᱢᱯᱚᱨᱠᱚ ᱢᱮᱱᱟᱜ ᱛᱟᱹᱞᱤᱧᱟ᱾ ᱠᱤᱱᱛᱩ ᱱᱚᱰᱮ ᱪᱮᱫ ᱵᱩᱡᱩᱜ ᱠᱟᱱ ᱛᱟᱵᱮᱱᱟ, ᱢᱟᱱᱮ ᱟᱵᱮᱱ ᱵᱮᱱ ᱨᱟᱹᱜᱤ ᱟᱹᱲᱤᱥ ᱠᱟᱱᱟ, ᱦᱮᱸ ᱥᱮ, ᱟᱨ ᱵᱮᱱ ᱵᱮᱠ ᱮᱫᱟ, ᱩᱰᱩᱠᱚᱜ ᱠᱟᱱᱟ, ᱟᱨᱚ ᱵᱮᱱ ᱤᱭᱟᱹᱭᱮᱫᱟ᱾ ᱛᱟᱦᱚᱞᱮ ᱱᱚᱣᱟ ᱫᱚ ᱢᱟᱱᱮ ᱪᱮᱫ ᱞᱮᱠᱟ ᱞᱤᱧ ᱵᱩᱡᱟ ᱟᱹᱞᱤᱧ? ᱟᱹᱞᱤᱧ ᱫᱚ ᱢᱟᱱᱮ ᱠᱷᱟᱹᱯᱟᱹᱨᱤ ᱛᱟᱯᱟᱢ ᱞᱟᱹᱜᱤᱫ ᱫᱚ ᱥᱳᱥᱟᱞ ᱢᱤᱰᱤᱭᱟ ᱥᱮ ᱵᱮᱠ ᱫᱚ ᱵᱟᱝ, ᱵᱮᱠ ᱫᱚ ᱤᱧᱟᱹᱜ ᱥᱟᱰᱮᱱᱞᱤ, ᱤᱧᱟᱹᱜ, ᱵᱟᱵᱟ, ᱚᱱᱟ ᱵᱷᱩᱞᱮᱢ ᱵᱮᱠᱠᱷᱟᱭᱮᱫᱟ᱾ ᱥᱟᱰᱮᱱᱞᱤ ᱤᱧᱟᱹᱜ ᱱᱮᱴᱣᱟᱨᱠ ᱠᱟᱴ ᱜᱚᱫ ᱮᱱᱟ᱾ ᱳᱠᱮ, ᱠᱟᱴ ᱜᱚᱫ ᱮᱱᱟ᱾ ᱠᱟᱴ ᱠᱟᱜ ᱠᱷᱟᱹᱛᱤᱨ ᱛᱮ ᱯᱩᱨᱟᱹ ᱩᱰᱩᱠ ᱮᱱᱟ᱾ ᱟᱨᱦᱚᱸ ᱚᱱᱟᱛᱤᱧ ᱡᱚᱲᱟᱣ ᱮᱱᱟ᱾ ᱤᱧ ᱛᱤᱥ ᱦᱚᱸ ᱚᱠᱟᱴᱟᱜ ᱞᱟᱭᱤᱵᱷ ᱠᱷᱚᱱ, ᱚᱠᱚᱭᱟᱜ ᱦᱚᱸ ᱞᱟᱭᱤᱵᱷ ᱠᱷᱚᱱ ᱤᱧ ᱠᱟᱴ ᱠᱟᱛᱮ ᱵᱟᱹᱧ ᱩᱰᱩᱠᱚᱜᱼᱟ, ᱵᱟᱹᱧ ᱩᱰᱩᱠᱚᱜᱼᱟ᱾ ᱪᱮᱫᱟᱜ ᱤᱧ ᱩᱰᱩᱠᱚᱜᱼᱟ? ᱪᱮᱫ ᱤᱧᱟᱹᱜ ᱵᱚᱛᱚᱨ ᱢᱮᱱᱟᱜ ᱟᱠᱟᱫ ᱥᱮ ᱡᱮ ᱤᱧ ᱞᱟᱭᱤᱵᱷ ᱠᱷᱚᱱᱤᱧ ᱩᱰᱩᱠᱚᱜ ᱦᱩᱭᱩᱜ ᱛᱤᱧᱟᱹ? ᱵᱟᱝ ᱠᱟᱱᱟ᱾ ᱟᱪᱪᱷᱟ, ᱢᱤᱫ ᱡᱟᱦᱟᱸ ᱠᱩᱞᱤᱧ ᱢᱮᱱᱮᱫ ᱠᱟᱱᱟ, ᱦᱮᱸ, ᱤᱧ ᱵᱟᱹᱧ ᱨᱟᱹᱜᱤ᱾ ᱱᱚᱣᱟ ᱛᱚ ᱦᱩᱭ ᱫᱟᱲᱮᱭᱟᱜᱼᱟ ᱡᱮ ᱠᱟᱛᱷᱟ ᱵᱟᱝ ᱵᱮᱱ ᱠᱩᱥᱤᱭᱟᱜ ᱠᱟᱱᱟ, ᱨᱟᱹᱜᱤ ᱛᱮᱵᱮᱱ ᱩᱰᱩᱠ ᱮᱱᱟ᱾ ᱵᱟᱝᱟ, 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 ᱵᱟᱝᱟ᱾ ᱤᱧᱟᱹᱜ ᱚᱱᱠᱟ ᱛᱟᱦᱮᱸ ᱞᱮᱱᱠᱷᱟᱱ ᱤᱧ ᱞᱟᱭᱤᱵᱷ ᱨᱮ ᱛᱟᱦᱮᱸ ᱱᱤᱱᱟᱹᱜ ᱜᱷᱟᱹᱲᱤᱡ ᱞᱟᱭᱤᱵᱷ ᱪᱟᱹᱞᱩ ᱜᱮ ᱵᱟᱝ ᱪᱟᱹᱞᱩ ᱠᱚᱜᱼᱟ, ᱮᱱᱟᱝ ᱨᱤᱧ ᱜᱮᱫ ᱠᱟᱛᱮᱧ ᱫᱟᱹᱲ ᱠᱮᱭᱟ᱾ ᱤᱧ ᱞᱟᱹᱭ ᱠᱟᱜ ᱥᱮ, ᱤᱧ ᱟᱢ ᱡᱟᱦᱟᱸ ᱛᱤᱨᱮᱜᱮᱢ ᱯᱷᱳᱱ ᱠᱟᱜ, ᱩᱱ ᱨᱮᱜᱮᱧ ᱦᱮᱸ ᱠᱟᱜ᱾ ᱢᱤᱫ ᱫᱷᱟᱣ ᱤᱧ ᱵᱟᱦᱟᱱᱟ ᱵᱟᱹᱧ ᱢᱟᱨᱟᱣ ᱠᱟᱜ ᱡᱮ ᱵᱟᱝ, ᱤᱧ ᱵᱟᱹᱧ ᱡᱚᱲᱟᱜᱼᱟ᱾ ᱡᱟᱦᱟᱸ ᱛᱤᱱ ᱫᱷᱟᱣ ᱮᱢ ᱯᱷᱳᱱ ᱠᱟᱜ, ᱩᱱ ᱫᱷᱟᱣ ᱯᱷᱳᱱᱤᱧ ᱥᱟᱵ ᱠᱟᱜᱼᱟ᱾ ᱦᱮᱸ, ᱵᱤᱡᱤᱧ ᱛᱟᱦᱮᱸ ᱠᱟᱱᱟ, ᱚᱱᱟ ᱟᱞᱟᱜᱽ ᱠᱟᱛᱷᱟ ᱠᱟᱱᱟ᱾ ᱦᱮᱸ, ᱟᱵᱮᱱ ᱪᱮᱫ ᱵᱮᱱ ᱠᱩᱠᱞᱤ ᱵᱮᱱ ᱫᱚᱦᱚᱭᱮᱫᱟ, ᱴᱚᱯ ᱨᱮᱵᱮᱱ ᱞᱟᱹᱭᱟ ᱦᱟᱸᱜ᱾ ᱟᱹᱞᱤᱧ ᱟᱯᱮᱭᱟᱜ ᱠᱟᱛᱷᱟ ᱟᱹᱞᱤᱧ ᱚᱠᱟᱴᱟᱜ ᱵᱟᱹᱞᱤᱧ ᱮᱠᱥᱮᱯᱴ ᱠᱟᱜ ᱛᱟᱯᱮᱭᱟ, ᱢᱤᱫᱴᱮᱱ ᱠᱟᱛᱷᱟ ᱵᱟᱹᱞᱤᱧ ᱮᱠᱥᱮᱯᱴ ᱠᱟᱜ ᱛᱟᱯᱮᱭᱟ, ᱡᱟᱦᱟᱸ ᱯᱮ ᱞᱟᱹᱭᱫᱟ ᱡᱮ ᱵᱚᱸᱜᱟ ᱵᱩᱨᱩ ᱵᱚᱱ ᱢᱩᱪᱷᱟᱹᱣ ᱠᱚᱣᱟ᱾ ᱦᱮᱸ, ᱵᱚᱸᱜᱟ ᱵᱩᱨᱩ ᱢᱟᱱᱟᱣ ᱠᱟᱛᱮ ᱞᱟᱵᱷ ᱵᱟᱹᱱᱩᱜᱼᱟ, ᱚᱱᱠᱟ ᱞᱮᱠᱟᱱᱟᱜ ᱠᱟᱛᱷᱟ ᱨᱮ᱾ ᱟᱨ ᱫᱷᱚᱨᱚᱢ ᱠᱚᱨᱚᱢ ᱡᱟᱦᱟᱸ ᱨᱮ ᱟᱵᱚᱣᱟᱜ ᱩᱯᱨᱩᱢ ᱛᱟᱵᱚᱱ, ᱚᱱᱟ ᱨᱮ ᱟᱹᱞᱤᱧ ᱵᱟᱹᱞᱤᱧ ᱮᱠᱥᱮᱯᱴ ᱠᱟᱱᱟ, ᱦᱮᱸ ᱥᱮ? ᱠᱤᱱᱛᱩ ᱟᱯᱮᱭᱟᱜ ᱡᱟᱦᱟᱸ ᱠᱟᱹᱢᱤ ᱦᱚᱨᱟ, ᱚᱱᱟ ᱨᱮᱫᱚ ᱦᱮᱸ, ᱚᱱᱛᱮ ᱟᱢ ᱵᱟᱢ ᱮᱠᱥᱮᱯᱴ ᱛᱚ, ᱚᱱᱟ ᱴᱷᱤᱠ ᱜᱮᱭᱟ, ᱟᱢᱟᱜ ᱚᱱᱟ ᱯᱟᱨᱥᱚᱱᱟᱞ ᱢᱮᱴᱟᱨ ᱠᱟᱱᱟ ᱥᱮ᱾ ᱮᱠᱥᱮᱯᱴ ᱵᱟᱢ ᱮᱠᱥᱮᱯᱴ, ᱚᱱᱟ ᱯᱟᱨᱥᱚᱱᱟᱞ ᱢᱮᱴᱟᱨ ᱠᱟᱱᱟ᱾ ᱱᱚᱣᱟ ᱦᱚᱸ ᱛᱚ ᱟᱸᱡᱚᱢ ᱨᱮᱱᱟᱜ ᱫᱷᱳᱨᱡᱚ ᱫᱚᱦᱚᱭ ᱦᱩᱭᱩᱜ ᱛᱟᱵᱮᱱᱟ ᱜᱚᱝᱠᱮ᱾ ᱟᱵᱮᱱ ᱫᱚᱵᱮᱱ ᱡᱟᱦᱟᱸ ᱵᱮᱱ ᱢᱚᱱᱮ ᱠᱟᱫᱟ ᱚᱱᱟ ᱵᱮᱱ ᱞᱟᱹᱭ ᱮᱫᱟ, ᱟᱫᱚ ᱵᱮᱱ ᱵᱟᱝ ᱵᱮᱱ ᱞᱟᱹᱭ ᱦᱚᱪᱚ ᱞᱤᱧ ᱠᱟᱱᱟ᱾ ᱵᱟᱝ, ᱡᱟᱦᱟᱸᱧ ᱢᱚᱱᱮ ᱠᱟᱜ ᱤᱧ, ᱢᱟᱱᱮ ᱡᱟ ᱠᱷᱩᱥᱤ ᱢᱚᱱᱮ ᱨᱮ ᱦᱤᱡᱩᱜ ᱠᱟᱱᱟ ᱚᱱᱟᱜᱤᱧ ᱞᱟᱹᱭ ᱮᱫᱟ, ᱚᱱᱠᱟᱱ ᱠᱟᱛᱷᱟ ᱫᱚ ᱛᱷᱚᱲᱤ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱟᱹᱞᱤᱧ ᱫᱚ ᱵᱟᱹᱞᱤᱧ ᱞᱟᱹᱭ ᱮᱫᱟ ᱡᱮ ᱟᱯᱮᱭᱟᱜ ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱨᱮ ᱵᱟᱹᱲᱤᱡᱚᱜ ᱠᱟᱱᱟ ᱥᱮ ᱡᱟᱦᱟᱸ ᱨᱮ ᱤᱧ ᱵᱩᱡᱽ ᱮᱫᱟ ᱡᱮ ᱱᱚᱣᱟ ᱫᱚ ᱴᱷᱤᱠ ᱵᱟᱝ ᱦᱩᱭᱩᱜ ᱠᱟᱱᱟ, ᱚᱸᱰᱮ ᱟᱹᱞᱤᱧ ᱫᱚᱞᱤᱧ ᱞᱟᱹᱭᱟᱜ ᱠᱟᱱᱟ᱾ ᱟᱯᱮ ᱫᱚ ᱱᱟᱯᱟᱭ ᱯᱮ ᱠᱟᱹᱢᱤᱭᱮᱫ ᱛᱟᱵᱚᱱᱟ, ᱱᱚᱣᱟ ᱨᱮ ᱟᱹᱞᱤᱧᱟᱜ ᱫᱚ ᱠᱳᱱᱳ ᱤᱭᱟᱹ ᱟᱢᱟᱜ ᱯᱟᱨᱥᱚᱱᱟᱞ ᱢᱮᱴᱟᱨ, ᱚᱱᱟ ᱫᱚ ᱟᱢᱟᱜ, ᱚᱱᱟ ᱫᱚ ᱯᱟᱨᱥᱚᱱᱟᱞ, ᱟᱢᱟᱜ ᱛᱷᱤᱝᱠᱤᱝ ᱠᱟᱱᱟ, ᱤᱧ ᱫᱚ ᱚᱱᱟ ᱫᱚ ᱵᱟᱝ᱾ ᱟᱢ ᱱᱚᱰᱮ ᱢᱤᱫᱴᱮᱡ ᱠᱟᱛᱷᱟᱢ ᱞᱟᱹᱭ ᱠᱮᱫ, ᱡᱟᱭ ᱱᱤᱛᱚᱜ ᱠᱩᱠᱞᱤ ᱫᱟᱲᱮᱭᱟᱜ? ᱦᱮᱸ, ᱞᱟᱹᱭ ᱵᱮᱱ ᱜᱚᱢᱠᱮ᱾ ᱟᱢᱮᱢ ᱞᱟᱹᱭ ᱠᱮᱜᱼᱟ ᱡᱮ ᱢᱟᱨᱟᱝ ᱵᱩᱨᱩ ᱠᱟᱛᱷᱟ᱾ ᱟᱪᱪᱷᱟ, ᱢᱟᱨᱟᱝ ᱵᱩᱨᱩ ᱵᱚ ᱵᱟᱧᱪᱟᱣᱮᱭᱟ? ᱢᱟᱨᱟᱝ ᱵᱩᱨᱩ ᱵᱚ ᱵᱟᱧᱪᱟᱣᱟ? ᱢᱟᱨᱟᱝ ᱵᱩᱨᱩ ᱵᱚ ᱢᱟᱱᱟᱣᱟ ᱥᱮ ᱢᱟᱨᱟᱝ ᱵᱩᱨᱩ ᱵᱚ ᱢᱟᱱᱟᱣᱮᱭᱟ? ᱚᱠᱟᱴᱟᱜ ᱠᱟᱱᱟ ᱠᱟᱛᱷᱟ? ᱚᱠᱟᱴᱟᱜ ᱡᱚᱛᱷᱟᱛ ᱠᱟᱛᱷᱟ ᱠᱟᱱᱟ? ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱢᱟᱨᱟᱝ ᱵᱩᱨᱩ ᱫᱚ ᱦᱩᱭᱩᱜ ᱠᱟᱱᱟ ᱟᱵᱚᱨᱮᱱ ᱢᱟᱨᱟᱝ ᱵᱚᱸᱜᱟ ᱵᱩᱨᱩ ᱠᱟᱱᱟᱭ, ᱦᱮᱸᱥᱮ? ᱛᱚ ᱩᱱᱤ ᱫᱚ ᱵᱚᱸᱜᱟ ᱵᱩᱨᱩ ᱫᱚ ᱢᱟᱱᱟᱣ ᱟᱵᱚᱱ ᱫᱚ ᱵᱟᱝ, ᱢᱟᱱᱟᱣ ᱮᱭᱟᱵᱚᱱ, ᱦᱮᱸᱥᱮ? ᱠᱞᱤᱭᱟᱨ ᱠᱟᱱᱟ ᱜᱚᱢᱠᱮ? ᱟᱪᱪᱷᱟ᱾ ᱞᱟᱹᱭ ᱵᱤᱱ ᱪᱮᱫ ᱵᱤᱱ ᱛᱟᱨ ᱢᱟᱱᱮ ᱩᱱᱤᱭᱟᱜ ᱡᱟᱦᱟᱸ ᱠᱮᱨᱮᱠᱴᱟᱨ ᱠᱟᱱᱟ, ᱱᱚᱣᱟ ᱫᱚ ᱢᱟᱭᱛᱷᱳᱞᱚᱡᱤ ᱠᱮᱨᱮᱠᱴᱟᱨ ᱠᱟᱱᱟ ᱥᱮ ᱦᱤᱥᱴᱨᱤᱠᱮᱞ ᱠᱮᱨᱮᱠᱴᱟᱨ ᱠᱟᱱᱟ? ᱜᱚᱢᱠᱮ, ᱵᱚᱸᱜᱟ ᱵᱩᱨᱩ ᱫᱚ ᱟᱵᱮᱱ ᱦᱚᱸ ᱯᱨᱚᱢᱟᱱ ᱠᱟᱛᱮ ᱵᱟᱵᱮᱱ ᱩᱫᱩᱜ ᱫᱟᱲᱮᱭᱟᱭᱟ, ᱦᱮᱸ ᱥᱮ? ᱟᱹᱞᱤᱧ ᱦᱚᱸ ᱯᱨᱚᱢᱟᱱ ᱠᱟᱛᱮ ᱵᱟᱹᱞᱤᱧ ᱩᱫᱩᱜ ᱫᱟᱲᱮᱭᱟᱭᱟ᱾ ᱤᱧ ᱡᱟᱦᱟᱸᱧ ᱠᱩᱞᱤ ᱠᱮᱫ ᱢᱮᱭᱟ, ᱤᱧᱟᱹᱜ ᱠᱩᱠᱞᱤ ᱠᱷᱚᱱᱮᱢ ᱫᱟᱹᱲ ᱮᱫᱟ᱾ ᱟᱯᱮᱭᱟᱜ ᱡᱟᱦᱟᱸ ᱞᱟᱹᱭ ᱫᱟᱵᱮᱱ ᱥᱟᱭᱮᱱᱥ ᱛᱮᱵᱮᱱ ᱛᱟᱲᱟᱢᱮᱫ, ᱦᱮᱸ ᱥᱮ? ᱛᱚ ᱚᱱᱟ ᱨᱮᱦᱚᱸ ᱛᱚ ᱟᱵᱮᱱᱟᱜ ᱤᱧ ᱫᱚ ᱥᱟᱭᱮᱱᱥ ᱛᱮᱫᱚ ᱵᱟᱹᱧ ᱛᱟᱲᱟᱢ ᱮᱫᱟ᱾ ᱤᱧᱟᱹᱜ ᱥᱤᱫᱷᱟᱹ ᱥᱤᱫᱷᱟᱹ ᱠᱩᱠᱞᱤ ᱨᱮᱱᱟᱜ ᱥᱤᱫᱷᱟᱹ ᱥᱤᱫᱷᱟᱹ ᱛᱮᱞᱟ ᱮᱢ ᱢᱮ᱾ ᱢᱟᱨᱟᱝ ᱵᱩᱨᱩ ᱫᱚ ᱢᱟᱭᱛᱷᱳᱞᱚᱡᱤ ᱠᱮᱨᱮᱠᱴᱟᱨ ᱠᱟᱱᱟᱭ ᱥᱮ ᱩᱱᱟᱹᱜ ᱦᱤᱥᱴᱨᱤᱠᱮᱞ ᱠᱮᱨᱮᱠᱴᱟᱨ ᱠᱟᱱᱟᱭ? ᱚᱱᱟ ᱵᱟᱝ, ᱵᱚᱸᱜᱟ ᱵᱩᱨᱩ ᱫᱷᱟᱹᱵᱤᱡ ᱩᱱᱟᱹᱜ ᱜᱚᱵᱮᱥᱚᱱᱟ ᱜᱮ ᱵᱟᱝ ᱠᱚ ᱫᱟᱲᱮ ᱟᱠᱟᱫᱟ ᱥᱟᱭᱮᱱᱥ ᱠᱚ ᱱᱤᱛᱚᱜ ᱚᱵᱫᱤ ᱜᱚᱢᱠᱮ, ᱦᱮᱸ ᱥᱮ? ᱚᱱᱟ ᱵᱮᱱ ᱵᱟᱲᱟᱭᱟ ᱛᱚ? ᱡᱮ ᱵᱚᱸᱜᱟ ᱵᱩᱨᱩ ᱵᱟᱥ, ᱦᱟᱱᱮ ᱥᱩᱫᱷᱩ ᱥᱟᱭᱮᱱᱥ ᱥᱮᱫ ᱪᱟᱞᱟᱣ ᱮᱱᱟ ᱛᱚ᱾ ᱠᱟᱛᱷᱟ ᱟᱸᱡᱚᱢ ᱵᱮᱱ᱾ ᱚᱱᱠᱟᱱᱟᱜ ᱠᱟᱛᱷᱟ ᱪᱮᱫᱟᱜ ᱮᱢ ᱞᱟᱹᱭᱫᱟ? ᱤᱧ ᱡᱟᱦᱟᱸᱧ ᱠᱩᱞᱤᱭᱮᱫ ᱢᱮᱭᱟ ᱱᱟ, ᱥᱤᱫᱷᱟᱹ ᱥᱤᱫᱷᱟᱹ ᱛᱮᱞᱟ ᱮᱢ ᱢᱮ ᱥᱮ, ᱚᱸᱰᱮ ᱜᱮᱛᱚ ᱵᱟᱲᱟᱭᱚᱜᱼᱟ᱾ ᱵᱚᱸᱜᱟ ᱵᱩᱨᱩ ᱫᱚ ᱢᱟᱭᱛᱷᱳᱞᱚᱡᱤ ᱠᱮᱨᱮᱠᱴᱟᱨ ᱠᱟᱱᱟ ᱥᱮ ᱚᱱᱟ ᱦᱤᱥᱴᱨᱤᱠᱮᱞ ᱠᱮᱨᱮᱠᱴᱟᱨ ᱠᱟᱱᱟ? ᱵᱟᱥ ᱱᱤᱱᱟᱹᱜ ᱞᱟᱹᱭ ᱢᱮ᱾ ᱜᱚᱢᱠᱮ, ᱱᱚᱰᱮ ᱟᱹᱞᱤᱧ ᱞᱤᱧ ᱞᱟᱹᱭ ᱞᱮᱜᱮ, ᱦᱮᱸ ᱥᱮ ᱵᱟᱝ? ᱟᱵᱮᱱ ᱡᱟᱦᱟᱸᱭ ᱦᱚᱲ ᱵᱟᱝᱵᱮᱱ ᱧᱟᱢᱮ ᱠᱟᱱᱟ, ᱩᱱᱤ ᱦᱚᱲ ᱠᱤ ᱵᱟᱹᱱᱩᱭᱟ? ᱟᱵᱮᱱ ᱵᱮᱱ ᱞᱟᱹᱭ ᱫᱟᱲᱮᱭᱟᱜᱼᱟ, ᱥᱟᱵ ᱠᱟᱜ ᱵᱮᱱ ᱟᱹᱞᱤᱧ ᱨᱮᱱ ᱵᱚᱭᱦᱟ ᱚᱱᱟ ᱛᱮᱞᱟ ᱵᱟᱝ ᱠᱟᱱᱟ᱾ ᱚᱱᱟ ᱛᱮᱞᱟ ᱵᱟᱝ ᱠᱟᱱᱟ᱾ ᱤᱧᱟᱹᱜ ᱠᱩᱠᱞᱤ ᱨᱮᱱᱟᱜ ᱛᱮᱞᱟ ᱜᱮ ᱵᱟᱝ ᱠᱟᱱᱟ ᱱᱚᱣᱟ᱾ ᱤᱧᱟᱹᱜ ᱠᱩᱠᱞᱤ ᱨᱮᱱᱟᱜ ᱛᱮᱞᱟ ᱜᱮ ᱵᱟᱝ ᱠᱟᱱᱟ᱾ ᱤᱧ ᱢᱮᱱᱫᱟ, ᱤᱧᱟᱹᱜ ᱠᱩᱠᱞᱤ ᱨᱮᱱᱟᱜ ᱛᱮᱞᱟ ᱜᱮ ᱵᱟᱝ ᱠᱟᱱᱟ᱾ ᱤᱧᱟᱹᱜ ᱠᱩᱠᱞᱤ ᱨᱮᱱᱟᱜ ᱛᱮᱞᱟ ᱚᱯᱥᱮᱱ ᱞᱮᱠᱟᱱᱟᱜ ᱠᱩᱠᱞᱤ ᱨᱮᱱᱟᱜ ᱛᱮᱞᱟ ᱛᱟᱦᱮᱸ ᱞᱮᱱᱟ᱾ ᱵᱚᱸᱜᱟ ᱵᱩᱨᱩ ᱢᱟᱭᱛᱷᱳᱞᱚᱡᱤ ᱠᱮᱨᱮᱠᱴᱟᱨ ᱠᱟᱱᱟ ᱥᱮ ᱦᱤᱥᱴᱨᱤᱠᱮᱞ ᱠᱮᱨᱮᱠᱴᱟᱨ ᱠᱟᱱᱟ? ᱞᱟᱹᱭᱟ ᱡᱮ ᱢᱟᱨᱟᱝ ᱵᱩᱨᱩ ᱵᱟᱹᱱᱩᱭᱟ, ᱦᱮᱸ ᱥᱮ? ᱟᱨᱮ, ᱯᱟᱸᱡᱟ ᱦᱩᱭᱩᱜᱼᱟ ᱥᱮ ᱪᱤᱠᱟᱹ ᱦᱩᱭᱩᱜᱼᱟ, ᱤᱧ ᱚᱱᱟ ᱨᱮᱱᱟᱜ ᱛᱚᱞᱟᱥ ᱦᱩᱭᱩᱜᱼᱟ, ᱪᱤᱴᱷᱤᱭᱟᱭ ᱦᱩᱭᱩᱜᱼᱟ, ᱤᱢᱮᱞᱟᱭ ᱦᱩᱭᱩᱜᱼᱟ, ᱡᱤᱢᱮᱞᱟᱭ ᱦᱩᱭᱩᱜᱼᱟ, ᱤᱧ ᱚᱸᱰᱮ ᱠᱟᱛᱷᱟ ᱵᱟᱹᱧ, ᱤᱧᱟᱹᱜ ᱠᱩᱠᱞᱤ ᱠᱟᱱᱟ, ᱵᱚᱸᱜᱟ ᱵᱩᱨᱩ ᱡᱟᱦᱟᱸ ᱠᱟᱛᱷᱟᱢ ᱞᱟᱹᱭ ᱠᱮᱫ, ᱦᱮᱸ ᱥᱮ, ᱱᱚᱣᱟ ᱠᱟᱛᱷᱟ ᱫᱚ ᱢᱟᱭᱛᱷᱳᱞᱚᱡᱤ ᱠᱮᱨᱮᱠᱴᱟᱨ ᱠᱟᱱᱟ ᱥᱮ ᱦᱤᱥᱴᱨᱤᱠᱮᱞ ᱠᱮᱨᱮᱠᱴᱟᱨ ᱠᱟᱱᱟ, ᱱᱚᱣᱟᱧ ᱠᱩᱞᱤᱭᱮᱫ ᱢᱮᱭᱟ᱾ ᱜᱚᱝᱠᱮ, ᱟᱵᱮᱱᱟᱜ ᱱᱚᱣᱟ ᱫᱚ, ᱱᱚᱣᱟ ᱵᱳᱭ ᱯᱚᱛᱚᱵ ᱯᱟᱲᱦᱟᱣ ᱠᱟᱛᱮ ᱡᱟ ᱥᱤᱠᱠᱷᱟ ᱵᱮᱱ ᱦᱟᱛᱟᱣ ᱠᱟᱫᱟ, ᱚᱱᱟ ᱠᱷᱚᱱ ᱵᱮᱱ ᱠᱩᱞᱤᱭᱮᱫ ᱞᱤᱧᱟ᱾ ᱟᱵᱮᱱᱟᱜ ᱤᱧ ᱫᱚ ᱵᱳᱭ ᱯᱚᱛᱚᱵ ᱯᱟᱲᱦᱟᱣ ᱠᱟᱛᱮᱧ ᱦᱟᱛᱟᱣ ᱟᱠᱟᱫ ᱥᱮ ᱚᱠᱟᱨᱤᱧ ᱧᱟᱢ ᱟᱠᱟᱫ, ᱚᱱᱟ ᱥᱟᱶ ᱫᱚ ᱟᱢᱟᱜ ᱪᱮᱫ ᱞᱮᱱᱟ ᱫᱮᱱᱟ ᱢᱮᱱᱟᱜᱼᱟ? ᱤᱧ ᱡᱟᱦᱟᱸᱧ ᱠᱩᱞᱤᱭᱮᱫ ᱢᱮᱭᱟ, ᱚᱱᱟ ᱞᱟᱹᱭ ᱢᱮᱥᱮ, ᱡᱮ ᱚᱱᱟ ᱫᱚ ᱢᱟᱭᱛᱷᱳᱞᱚᱡᱤ ᱠᱮᱨᱮᱠᱴᱟᱨ ᱠᱟᱱᱟ ᱥᱮ ᱦᱤᱥᱴᱨᱤᱠᱮᱞ ᱠᱮᱨᱮᱠᱴᱟᱨ ᱠᱟᱱᱟ? ᱵᱟᱥ᱾ ᱟᱵᱮᱱ ᱫᱚ ᱱᱚᱣᱟ ᱵᱮᱱ ᱥᱟᱱᱟᱭᱮᱫ ᱵᱮᱱᱟ ᱡᱮ ᱵᱚᱸᱜᱟ ᱵᱩᱨᱩᱣᱟᱜ ᱫᱚ ᱯᱨᱚᱢᱟᱱ ᱤᱧ ᱫᱚ ᱪᱮᱫ ᱦᱚᱸ ᱵᱟᱝ ᱢᱮᱱ ᱥᱟᱱᱟᱧ ᱠᱟᱱᱟ᱾ ᱤᱧ ᱫᱚ ᱟᱢ ᱫᱚ ᱛᱮᱞᱟ, ᱟᱢ ᱴᱷᱮᱱ ᱛᱮᱞᱟ ᱵᱟᱹᱱᱩᱜ ᱠᱷᱟᱱ ᱞᱟᱹᱭ ᱢᱮ ᱵᱟᱹᱱᱩᱜᱼᱟ ᱛᱮᱞᱟ᱾ ᱳᱠᱮ, ᱤᱧ ᱵᱟᱹᱧ ᱡᱚᱵᱚᱨᱮᱫ ᱢᱮᱭᱟ᱾ ᱦᱮᱸ, ᱢᱟᱭᱛᱷᱳᱞᱚᱡᱤ ᱠᱟᱱᱟ ᱛᱚ᱾ ᱦᱮᱸ, ᱛᱚ ᱢᱟᱭᱛᱷᱳᱞᱚᱡᱤ ᱠᱟᱱ ᱠᱷᱟᱱ ᱫᱚ ᱛᱟᱦᱚᱞᱮ ᱟᱢ ᱫᱚ ᱚᱠᱟᱨᱮ ᱩᱱᱤ ᱫᱚ ᱢᱟᱱᱟᱣ, ᱢᱟᱭᱛᱷᱳᱞᱚᱡᱤ ᱠᱟᱱᱟ ᱫᱚ ᱠᱟᱞᱯᱚᱱᱤᱠ ᱠᱟᱱᱟ ᱛᱚ᱾ ᱠᱟᱞᱯᱚᱱᱤᱠ᱾ ᱩᱱᱤ ᱟᱢ ᱢᱟᱱᱟᱣ ᱠᱮᱫᱮᱭᱟ ᱟᱨ ᱵᱟᱢ ᱢᱟᱱᱟᱣ ᱠᱮᱫᱮᱭᱟ, ᱪᱮᱫ ᱞᱮᱱᱟ ᱫᱮᱱᱟ ᱢᱮᱱᱟᱜᱼᱟ ᱚᱱᱟ ᱥᱟᱶᱛᱮ? ᱢᱟᱭᱛᱷᱳᱞᱚᱡᱤ ᱵᱟᱞᱟ᱾ ᱢᱮᱱᱫᱟ ᱜᱚᱢᱠᱮ, ᱚᱱᱟ ᱠᱷᱟᱹᱛᱤᱨ ᱜᱮ ᱦᱤᱥᱴᱚᱨᱤᱠᱮᱞ ᱠᱮᱨᱮᱠᱴᱟᱨ ᱫᱚ ᱵᱟᱝ ᱠᱟᱱᱟ᱾ ᱚᱱᱟ ᱠᱷᱟᱹᱛᱤᱨ ᱛᱤᱧ ᱢᱮᱱᱫᱟ, ᱵᱚᱸᱜᱟ ᱵᱩᱨᱩ ᱱᱤᱭᱮ ᱡᱚᱠᱷᱚᱱ ᱠᱟᱛᱷᱟ ᱨᱟᱠᱟᱵ ᱠᱟᱱᱟ, ᱦᱮᱸ, ᱛᱟᱦᱚᱞᱮ ᱚᱱᱟ ᱢᱟᱭᱛᱷᱳᱞᱚᱡᱤ ᱠᱮᱨᱮᱠᱴᱟᱨ ᱨᱮ ᱟᱢᱮᱢ ᱚᱱᱟᱢ ᱢᱮᱱᱫᱟ, ᱤᱧ ᱢᱟᱱᱟᱣ ᱦᱩᱭᱩᱜ ᱛᱤᱧᱟᱹ᱾ ᱟᱢ ᱢᱟᱱᱟᱣ ᱫᱟᱲᱮᱭᱟᱜᱼᱟᱢ᱾ ᱚᱠᱚᱭ ᱵᱟᱨᱚᱱ ᱮᱫ ᱢᱮᱭᱟ? ᱠᱟᱛᱷᱟ ᱟᱸᱡᱚᱢ ᱞᱮᱵᱮᱱ ᱜᱚᱢᱠᱮ, ᱚᱱᱟ ᱠᱷᱟᱹᱛᱤᱨ ᱚᱱᱟ ᱨᱮᱜᱮ ᱞᱤᱧ ᱠᱞᱤᱭᱟᱨ ᱟᱠᱟᱫ ᱵᱮᱱᱟ, ᱦᱮᱸ ᱥᱮ᱾ ᱛᱚ ᱟᱵᱚᱨᱮᱱ ᱡᱟᱦᱟᱸᱭ ᱢᱟᱨᱟᱝ ᱵᱩᱨᱩ ᱡᱟᱦᱮᱨ ᱛᱷᱟᱱ ᱫᱚ ᱩᱱᱟᱹᱜ ᱢᱟᱨᱟᱝ ᱢᱟᱨᱟᱝ ᱫᱚ ᱵᱟᱹᱱᱩᱜᱼᱟ, ᱦᱮᱸ ᱥᱮ᱾ ᱛᱚ ᱡᱟᱦᱟᱸᱭ ᱢᱟᱨᱟᱝ ᱢᱟᱨᱟᱝ ᱠᱚ ᱵᱮᱱᱟᱣ ᱟᱠᱟᱫ ᱢᱚᱱᱫᱤᱨ, ᱢᱚᱥᱡᱤᱫ, ᱜᱤᱨᱡᱟ, ᱦᱮᱸ ᱥᱮ, ᱚᱱᱮ ᱚᱱᱠᱟᱱᱟᱜ ᱡᱟᱭᱜᱟ ᱨᱮ ᱟᱵᱮᱱ ᱞᱟᱦᱟ ᱤᱭᱟᱹᱭ ᱵᱮᱱ, ᱚᱸᱰᱮ ᱞᱟᱦᱟ ᱢᱮᱛᱟ ᱠᱚ ᱵᱮᱱ᱾ ᱟᱢ ᱛᱤᱥᱮᱢ ᱦᱤᱡᱩᱜᱼᱟ ᱞᱟᱹᱭ ᱢᱮ? ᱟᱢ ᱛᱤᱥᱮᱢ ᱦᱤᱡᱩᱜᱼᱟ? ᱵᱟᱱᱟ ᱦᱚᱲ ᱞᱟᱝ ᱨᱟᱹᱯᱩᱫᱟ᱾ ᱟᱢ ᱛᱤᱥᱮᱢ ᱦᱤᱡᱩᱜᱼᱟ? ᱟᱹᱞᱤᱧ ᱪᱮᱫ ᱟᱢ ᱛᱤᱥᱮᱢ ᱦᱤᱡᱩᱜᱼᱟ? ᱛᱟᱦᱞᱮ ᱤᱧ ᱦᱚᱸ ᱪᱮᱫ ᱞᱟᱹᱜᱤᱫ ᱤᱧ ᱨᱟᱹᱯᱩᱫᱟ? ᱤᱧ ᱦᱚᱸ ᱪᱮᱫ ᱞᱟᱹᱜᱤᱫ ᱤᱧ ᱨᱟᱹᱯᱩᱫᱟ? ᱤᱧ ᱠᱤ ᱟᱢᱟᱜ ᱡᱟᱦᱮᱨᱤᱧ ᱨᱟᱹᱯᱩᱫ ᱤᱧ ᱪᱟᱞᱟᱣ ᱞᱮᱱᱟ? ᱡᱮ ᱤᱧ ᱢᱮᱛᱟᱢ ᱠᱟᱱᱟ, "ᱜᱚᱢᱠᱮ, ᱤᱧᱟᱹᱜ ᱫᱚ ᱠᱟᱹᱴᱤᱡ ᱜᱮᱭᱟ, ᱤᱧᱟᱹᱜ ᱫᱚ ᱟᱞᱚᱢ ᱨᱟᱹᱯᱩᱫᱟ, ᱦᱟᱱᱮ ᱟᱨ ᱢᱚᱱᱫᱤᱨ ᱨᱟᱹᱯᱩᱫ ᱢᱮ"? ᱥᱟᱱᱛᱟᱲ ᱥᱚᱢᱟᱡᱽ ᱨᱮ ᱯᱮ ᱞᱟᱹᱭᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ? ᱛᱟᱦᱞᱮ ᱛᱚ ᱱᱩᱠᱩ ᱢᱟᱹᱱᱢᱤ ᱦᱮᱸ ᱛᱚ, ᱵᱟᱹᱱᱩᱜ ᱠᱚᱣᱟ᱾ ᱫᱷᱟᱹᱨᱛᱤ ᱨᱮ ᱵᱟᱹᱱᱩᱜ ᱠᱚᱣᱟ᱾ ᱥᱟᱱᱛᱟᱲ ᱥᱟᱶᱛᱟ ᱨᱮᱫᱚ ᱵᱟᱹᱧ ᱞᱟᱹᱭ ᱠᱟᱜᱼᱟ, ᱫᱷᱟᱹᱨᱛᱤ ᱨᱮ ᱵᱟᱹᱱᱩᱜ ᱠᱚᱣᱟ᱾ ᱵᱟᱝ ᱫᱚ ᱵᱚᱸᱜᱟ ᱢᱮᱱᱟᱜ ᱠᱚᱣᱟ, ᱵᱟᱝ ᱫᱚ ᱵᱚᱸᱜᱟ ᱫᱟᱲᱮ ᱢᱮᱱᱟᱜᱼᱟ᱾ ᱞᱟᱦᱟ ᱨᱤᱧ ᱠᱞᱤᱭᱟᱨ ᱠᱟᱜ ᱢᱮᱭᱟ, ᱫᱷᱟᱹᱨᱛᱤ ᱨᱮ ᱵᱟᱹᱱᱩᱜ ᱠᱚᱣᱟ᱾ ᱛᱟᱦᱞᱮ ᱢᱟᱱᱮ ᱡᱟᱦᱟᱸ ᱛᱤᱱᱟᱹᱜ ᱥᱟᱱᱛᱟᱲ ᱥᱟᱶᱛᱟ ᱨᱮᱫᱚ ᱵᱟᱹᱧ ᱞᱟᱹᱭ ᱠᱟᱜ ᱛᱚ, ᱥᱟᱱᱛᱟᱲ ᱥᱟᱶᱛᱟ ᱨᱮᱫᱚ ᱞᱟᱹᱭ ᱜᱮ ᱵᱟᱹᱧ ᱞᱟᱹᱭ ᱠᱟᱜ᱾ ᱚᱱᱟ ᱢᱟ ᱟᱢ ᱤᱞᱡᱟᱢ ᱞᱟᱜᱟᱣᱟᱹᱧ ᱠᱟᱱᱟ ᱵᱟᱝ? ᱟᱢᱮᱢ ᱫᱟᱵᱤᱭᱟᱹᱧ ᱠᱟᱱᱟ, ᱟᱢ ᱤᱞᱡᱟᱢᱮᱢ ᱞᱟᱜᱟᱣᱟᱹᱧ ᱠᱟᱱᱟ, ᱟᱢᱮᱢ ᱠᱞᱮᱢᱤᱧ ᱠᱟᱱᱟ᱾ ᱢᱟᱱᱮ ᱟᱢᱮᱢ ᱞᱟᱹᱭ ᱛᱤᱧ ᱜᱮ ᱠᱳᱱᱳ ᱨᱚᱠᱚᱢ ᱠᱟᱛᱮ ᱥᱟᱶᱛᱟ ᱵᱟᱹᱭᱨᱤ, ᱵᱚᱸᱜᱟ ᱵᱟᱹᱭᱨᱤ ᱨᱮᱢ ᱤᱫᱤᱭᱤᱧᱟ᱾ ᱞᱮᱠᱤᱱ ᱱᱚᱣᱟ ᱢᱚᱠᱟ ᱵᱟᱹᱧ ᱮᱢᱟᱢᱟ ᱥᱮ᱾ ᱪᱮᱫᱟᱜ ᱥᱮ ᱤᱧ ᱫᱚ ᱵᱟᱹᱧ ᱞᱟᱹᱭ ᱠᱟᱜᱼᱟ ᱡᱮ ᱥᱟᱱᱛᱟᱲ ᱥᱟᱶᱛᱟ ᱨᱮ ᱟᱢ, ᱤᱧ ᱵᱟᱲᱟᱭᱟᱹᱧ, ᱤᱧ ᱵᱟᱲᱟᱭᱟᱹᱧ ᱱᱚᱣᱟ ᱜᱮ ᱦᱩᱭᱩᱜᱼᱟ, ᱤᱧ ᱥᱟᱶᱛᱮ ᱱᱚᱣᱟ ᱜᱮ ᱦᱩᱭᱩᱜᱼᱟ᱾ ᱟᱹᱰᱤ ᱜᱟᱱ ᱦᱚᱲ ᱠᱚ ᱠᱩᱨᱩᱢᱩᱴᱩ ᱟᱠᱟᱫᱼᱟ ᱡᱮ ᱱᱩᱭ ᱡᱟᱦᱟᱸ ᱞᱮᱠᱟ ᱠᱟᱛᱮ ᱜᱮ ᱱᱩᱭ ᱰᱤᱠᱞᱟᱨᱮ ᱦᱩᱭᱩᱜᱼᱟ ᱫᱤᱥᱚᱢ ᱨᱮ, ᱡᱮ ᱫᱤᱥᱚᱢ ᱨᱮᱱ ᱦᱚᱲ ᱡᱮᱱᱚ ᱱᱩᱭ ᱪᱮᱛᱟᱱ ᱨᱮᱠᱚ ᱢᱟᱱᱮ ᱯᱷᱟᱭᱟᱨᱚᱜ᱾ ᱤᱧ ᱢᱮᱱᱫᱟ ᱜᱚᱴᱟ ᱫᱷᱟᱹᱨᱛᱤ ᱨᱮ ᱵᱚᱸᱜᱟ ᱢᱮᱱᱛᱮ ᱪᱤᱞᱤ ᱜᱮ ᱵᱟᱹᱱᱩᱜ ᱠᱚᱣᱟ᱾ ᱟᱨ ᱡᱟᱦᱟᱸᱭ ᱵᱚᱸᱜᱟ ᱢᱮᱱᱛᱮ ᱠᱚ ᱢᱚᱱᱮᱭᱟ ᱡᱮ ᱵᱚᱸᱜᱟ ᱢᱮᱱᱟᱜ ᱠᱚᱣᱟ, ᱵᱚᱸᱜᱟ ᱥᱟᱶ ᱛᱮᱠᱚ ᱨᱚᱯᱚᱲ ᱫᱟᱲᱮᱭᱟᱜ ᱠᱟᱱᱟ, ᱛᱚ ᱱᱩᱠᱩ ᱫᱚ ᱥᱟᱭᱠᱳᱞᱚᱡᱤ ᱯᱮᱥᱮᱱᱴ ᱠᱟᱱᱟ ᱠᱚ, ᱥᱤᱡᱳᱯᱷᱨᱮᱱᱤᱭᱟ ᱯᱮᱥᱮᱱᱴ ᱠᱟᱱᱟ ᱠᱚ᱾ ᱟᱨ ᱛᱤᱱᱟᱹᱜ ᱠᱞᱤᱭᱟᱨ ᱤᱧ ᱞᱟᱹᱭᱟ ᱱᱚᱣᱟ ᱠᱷᱚᱱ? ᱠᱟᱛᱷᱟ ᱨᱮ ᱱᱮᱜᱮᱴᱤᱵᱷ ᱯᱚᱭᱮᱱᱴ ᱢᱮᱱᱟᱜ ᱛᱟᱵᱮᱱᱟ, ᱚᱱᱟ ᱠᱚ ᱤᱧ ᱞᱤᱧ ᱥᱟᱵ ᱛᱟᱵᱮᱱᱟ, ᱟᱵᱮᱱ ᱵᱮᱱ ᱞᱟᱹᱭ ᱵᱟᱝᱟ, ᱤᱧ ᱮᱠᱵᱟᱨᱮ ᱵᱟᱹᱱᱩᱜ ᱛᱤᱧᱟ᱾ ᱟᱢ ᱱᱮᱜᱮᱴᱤᱵᱷ, ᱟᱢ ᱢᱟ ᱡᱚᱵᱚᱨ ᱚᱱᱟᱨᱮᱢ ᱠᱷᱚᱲᱮᱧ ᱠᱟᱱ ᱛᱟᱦᱮᱸᱫ ᱡᱮ ᱥᱟᱶᱛᱟ ᱨᱮᱱ ᱵᱚᱸᱜᱟ, ᱥᱟᱶᱛᱟ ᱨᱮᱱ ᱵᱚᱸᱜᱟ᱾ ᱠᱟᱛᱷᱟ ᱟᱸᱡᱚᱢ ᱞᱮᱢ ᱟᱢ ᱡᱚᱵᱚᱨ ᱪᱮᱫᱟᱜ ᱤᱞᱡᱟᱢ? ᱤᱧ ᱢᱟ ᱵᱟᱹᱧ ᱨᱚᱲ, ᱚᱱᱟ ᱠᱟᱛᱷᱟ ᱨᱚᱲ ᱜᱮ ᱵᱟᱹᱧ ᱨᱚᱲ ᱠᱟᱜᱼᱟ᱾ ᱫᱷᱟᱹᱨᱛᱤ ᱨᱮᱜᱮ ᱵᱚᱸᱜᱟ ᱵᱟᱹᱱᱩᱜ᱾ ᱠᱟᱛᱷᱟ, ᱫᱷᱟᱹᱨᱛᱤ ᱨᱮ ᱟᱨ ᱱᱚᱣᱟ ᱵᱚᱸᱜᱟ ᱠᱟᱛᱷᱟ ᱫᱚ ᱚᱜᱽᱜᱟᱱᱚᱛᱟ ᱠᱷᱚᱱ ᱥᱤᱨᱡᱟᱹᱣ ᱟᱠᱟᱱᱟ᱾ ᱱᱚᱣᱟ ᱠᱟᱛᱷᱟ ᱫᱚ ᱟᱸᱫᱷᱟ ᱯᱟᱹᱛᱭᱟᱹᱣ ᱠᱷᱚᱱ ᱥᱤᱨᱡᱟᱹᱣ ᱟᱠᱟᱱᱟ, ᱚᱜᱽᱜᱟᱱᱚᱛᱟ ᱠᱷᱚᱱ ᱥᱤᱨᱡᱟᱹᱣ ᱟᱠᱟᱱᱟ, ᱚᱥᱤᱠᱠᱷᱤᱛᱚ ᱠᱷᱚᱱ ᱥᱤᱨᱡᱟᱹᱣ ᱟᱠᱟᱱᱟ, ᱢᱩᱨᱩᱠᱛᱟ ᱠᱷᱚᱱ ᱥᱤᱨᱡᱟᱹᱣ ᱟᱠᱟᱱᱟ, ᱟᱹᱫᱤᱢ ᱨᱮᱱᱟᱜ ᱠᱩᱥᱚᱝᱥᱠᱟᱨ ᱠᱟᱱᱟ᱾ ᱢᱮᱱ ᱠᱟᱛᱷᱟ ᱡᱟᱦᱟᱸ ᱦᱩᱭᱩᱜ ᱠᱟᱱᱟ ᱜᱚᱝᱠᱮ, ᱡᱷᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱟ, ᱦᱮᱸ ᱥᱮ? ᱛᱚ ᱡᱟᱦᱟᱸ ᱡᱤᱱᱤᱥ ᱜᱮ ᱦᱩᱭ ᱫᱟᱲᱮᱭᱟᱜᱼᱟ᱾ ᱡᱟᱦᱟᱸ, ᱦᱮᱸ ᱜᱚᱝᱠᱮ, ᱡᱟᱦᱟᱸᱛᱮ ᱥᱟᱶᱛᱟ ᱵᱟᱹᱲᱤᱡᱚᱜ ᱠᱟᱱᱟ, ᱦᱮᱸ ᱥᱮ? ᱛᱚ ᱚᱱᱟ ᱨᱮᱱᱟᱜ ᱢᱩᱞ ᱠᱟᱨᱚᱱ ᱵᱩᱡᱽ ᱦᱩᱭᱩᱜᱼᱟ᱾ ᱟᱵᱮᱱ ᱵᱮᱱ ᱞᱟᱹᱭᱟ ᱡᱮ ᱫᱷᱟᱨᱢᱤᱠ ᱠᱷᱟᱹᱛᱤᱨ ᱱᱚᱝᱠᱟ ᱦᱩᱭᱩᱜ ᱠᱟᱱᱟ, ᱦᱮᱸ ᱥᱮ? ᱫᱷᱟᱨᱢᱤᱠ ᱠᱷᱟᱹᱛᱤᱨ, ᱫᱷᱚᱨᱚᱢ ᱠᱷᱟᱹᱛᱤᱨ, ᱵᱚᱸᱜᱟ ᱵᱩᱨᱩ ᱠᱷᱟᱹᱛᱤᱨ ᱱᱚᱣᱟ ᱜᱮ ᱦᱩᱭᱩᱜ ᱠᱟᱱᱟ᱾ ᱚᱱᱟ ᱦᱚᱸ ᱞᱟᱹᱭ ᱵᱷᱩᱞ ᱛᱟᱵᱮᱱ ᱜᱚᱝᱠᱮ᱾ ᱢᱟᱨᱟᱝ ᱵᱩᱨᱩ ᱠᱷᱟᱹᱛᱤᱨ ᱱᱚᱣᱟ ᱦᱩᱭᱩᱜ ᱠᱟᱱᱟ, ᱚᱱᱟ ᱵᱮᱱ ᱞᱟᱹᱭ ᱫᱟᱲᱮᱭᱟᱜᱼᱟ? ᱢᱤᱫᱴᱮᱡ ᱦᱟᱦᱟᱲᱟᱧ ᱵᱩᱡᱷᱟᱹᱣ ᱠᱮᱫᱟ᱾ ᱵᱟᱝ, ᱠᱳᱱᱳ, ᱟᱢ ᱚᱱᱟ ᱪᱮᱫᱟᱜ ᱢᱮᱛᱟᱫᱤᱧᱟ ᱡᱮ ᱚᱸᱰᱮ ᱢᱚᱱᱫᱤᱨ ᱨᱟᱹᱯᱩᱫ ᱢᱮ? ᱵᱟᱵᱟ, ᱤᱧ ᱱᱚᱣᱟ ᱞᱟᱹᱭ, ᱟᱢ ᱱᱚᱣᱟ ᱪᱮᱫᱟᱜ ᱢᱮᱛᱟᱫᱤᱧᱟ ᱡᱮ ᱚᱸᱰᱮ ᱢᱚᱱᱫᱤᱨ ᱨᱟᱹᱯᱩᱫ ᱢᱮ? ᱤᱧ ᱠᱤ ᱟᱢᱟᱜ ᱡᱟᱦᱮᱨ ᱤᱧ ᱨᱟᱹᱯᱩᱫ ᱟᱠᱟᱫ? ᱵᱟᱵᱟ, ᱤᱧ ᱡᱟᱦᱟᱸ ᱡᱟᱦᱮᱨ ᱠᱚ ᱨᱟᱹᱯᱩᱫ ᱠᱮᱫ ᱩᱲᱤᱥᱥᱟ ᱨᱮ, ᱚᱸᱰᱮ ᱠᱤ ᱤᱧ ᱛᱟᱦᱮᱸ ᱞᱮᱱᱟ? ᱟᱫᱚ ᱡᱟᱹᱥᱛᱤ ᱵᱟᱞᱟᱝ ᱜᱟᱯᱟᱞ ᱢᱟᱨᱟᱜᱼᱟ ᱜᱚᱝᱠᱮ, ᱴᱟᱭᱤᱢ ᱦᱩᱭᱮᱱ ᱛᱟᱞᱟᱝᱟ ᱛᱮᱦᱮᱧ ᱫᱚ᱾ ᱵᱟ, ᱤᱧ ᱚᱱᱟ ᱢᱩᱪᱟᱹᱫ ᱨᱮ, ᱫᱩᱨᱜᱟᱯᱩᱨ ᱨᱮ ᱡᱟᱦᱮᱨ ᱠᱚ ᱨᱟᱹᱯᱩᱫ ᱞᱮᱫᱟ, ᱚᱸᱰᱮ ᱠᱤ ᱨᱚᱵᱤᱱ ᱦᱮᱢᱵᱨᱚᱢᱮ ᱛᱟᱦᱮᱸ ᱞᱮᱱᱟ? ᱥᱮ ᱡᱟᱦᱟᱸ ᱨᱮ ᱡᱟᱦᱮᱨ ᱨᱟᱹᱯᱩᱫᱚᱜ ᱠᱟᱱᱟ, ᱚᱸᱰᱮ ᱨᱚᱵᱤᱱ ᱦᱮᱢᱵᱨᱚᱢᱮ ᱨᱟᱹᱯᱩᱫ ᱦᱚᱪᱚᱭᱮᱫ ᱠᱚᱣᱟ ᱥᱮ ᱨᱚᱵᱤᱱ ᱦᱮᱢᱵᱨᱚᱢᱮ ᱨᱟᱹᱯᱩᱫ ᱮᱫᱟ? ᱟᱢ ᱡᱮᱢ ᱢᱮᱛᱟᱫᱤᱧᱟ ᱡᱮ ᱚᱸᱰᱮ ᱢᱚᱱᱫᱤᱨ ᱨᱟᱹᱯᱩᱫ ᱢᱮ, ᱱᱚᱣᱟ ᱡᱟᱦᱟᱸ ᱜᱟᱞᱢᱟᱨᱟᱣ ᱮᱢ ᱞᱟᱹᱭ ᱠᱮᱫᱟ ᱵᱟᱝ, ᱚᱱᱟ ᱥᱚᱝᱵᱤᱫᱷᱟᱱ ᱵᱤᱨᱳᱫᱷᱤ ᱠᱟᱛᱷᱟᱢ ᱞᱟᱹᱭ ᱠᱮᱫᱟ᱾ ᱟᱢ ᱪᱮᱫ ᱮᱢ ᱢᱚᱱᱮᱭᱮᱫᱟ? ᱢᱟᱱᱮ ᱟᱢ ᱠᱳᱱᱳ ᱨᱚᱠᱚᱢ ᱫᱚ ᱠᱨᱤᱢᱤᱱᱟᱞ ᱵᱮᱱᱟᱣ ᱨᱮᱱᱟᱜ ᱠᱤ ᱟᱢᱟᱜ ᱢᱮᱱᱴᱟᱞᱤᱴᱤ ᱢᱮᱱᱟᱜᱼᱟ ᱠᱤ? ᱡᱮ ᱨᱚᱵᱤᱱ ᱦᱮᱢᱵᱨᱚᱢ ᱡᱟᱦᱟᱸ ᱞᱮᱠᱟᱛᱮ ᱠᱨᱤᱢᱤᱱᱟᱞ ᱠᱚᱢ ᱥᱮ ᱠᱚᱢ ᱩᱱᱤ ᱵᱮᱱᱟᱣᱮ ᱦᱩᱭᱩᱜᱼᱟ, ᱡᱮ ᱱᱚᱣᱟ ᱠᱟᱛᱷᱟᱭ ᱞᱟᱹᱭ ᱢᱮ᱾ ᱜᱚᱝᱠᱮ, ᱟᱵᱮᱱ ᱠᱨᱤᱢᱤᱱᱟᱞ ᱞᱮᱠᱟ ᱠᱟᱛᱷᱟ ᱵᱮᱱ ᱞᱟᱹᱭ ᱟᱠᱟᱫ ᱛᱮᱜᱮ ᱞᱤᱧ ᱢᱮᱛᱟᱜ ᱵᱮᱱᱟ, ᱴᱷᱤᱠ ᱜᱮᱭᱟ? ᱟᱨᱮ ᱵᱚᱭᱦᱟ, ᱟᱢ ᱞᱟᱹᱭ ᱢᱮᱥᱮ, ᱱᱚᱣᱟ ᱠᱟᱛᱷᱟ ᱞᱟᱹᱭ ᱢᱮᱥᱮ ᱡᱮ ᱟᱢᱟᱜ ᱡᱟᱦᱮᱨ ᱤᱧ ᱛᱤᱥᱤᱧ ᱨᱟᱹᱯᱩᱫ ᱠᱮᱫᱟ ᱥᱮ ᱛᱤᱥ ᱨᱟᱹᱯᱩᱫ ᱨᱮᱱᱟᱜ ᱠᱟᱛᱷᱟᱧ ᱞᱟᱹᱭ ᱟᱠᱟᱫᱼᱟ ᱫᱤᱥᱚᱢ ᱦᱚᱲ ᱴᱷᱮᱱ? ᱟᱢ ᱱᱚᱣᱟ ᱞᱟᱹᱭ ᱢᱮᱥᱮ, ᱡᱟᱦᱟᱸᱴᱟᱜ ᱜᱮ ᱵᱷᱤᱰᱤᱭᱳ ᱯᱷᱩᱴᱮᱡᱽ ᱟᱢ ᱩᱰᱩᱠ ᱢᱮ᱾ ᱳᱠᱮ, ᱠᱟᱛᱷᱟ ᱟᱸᱡᱚᱢ ᱞᱮᱢ, ᱛᱚᱨᱠᱚ ᱠᱟᱛᱮ ᱵᱷᱚᱭᱮᱥ ᱨᱮᱠᱚᱨᱰ, ᱵᱷᱤᱰᱤᱭᱳ ᱯᱷᱩᱴᱮᱡᱽ, ᱡᱟᱦᱟᱸᱴᱟᱜ ᱩᱱᱠᱩ ᱨᱚᱵᱤᱱ ᱦᱮᱢᱵᱨᱚᱢ ᱱᱚᱣᱟᱭ ᱞᱟᱹᱭ ᱟᱠᱟᱫᱼᱟᱭ ᱡᱮ ᱚᱱᱟ ᱡᱟᱦᱮᱨ ᱨᱟᱹᱯᱩᱫ ᱦᱩᱭᱩᱜᱼᱟ᱾ ᱡᱩᱫᱤ ᱟᱢ ᱡᱟᱦᱟᱸ ᱛᱤᱥ ᱡᱩᱫᱤ ᱚᱱᱠᱟᱱᱟᱜ ᱯᱷᱩᱴᱮᱡᱽ ᱮᱢ ᱧᱟᱢᱟ, ᱛᱚ ᱮᱱᱦᱤᱞᱳᱜ ᱡᱚᱨᱩᱨ ᱤᱧ ᱢᱚᱱᱫᱤᱨ ᱤᱧ ᱨᱟᱹᱯᱩᱫᱟ᱾ ᱟᱢ ᱱᱚᱣᱟ ᱧᱟᱢᱤᱧ ᱢᱮ, ᱡᱟᱦᱮᱨ ᱨᱟᱹᱯᱩᱫ ᱨᱮᱱᱟᱜ ᱠᱟᱛᱷᱟ ᱛᱤᱥ ᱤᱧ ᱨᱚᱲ ᱟᱠᱟᱫᱼᱟ? ᱡᱟᱦᱟᱱᱟᱜ ᱜᱮ ᱡᱟᱦᱟᱸ ᱪᱤᱠᱟᱹᱭ ᱜᱚᱝᱠᱮ, ᱦᱩᱭᱩᱜ ᱛᱟᱵᱚᱱᱟ, ᱠᱤᱱᱛᱩ ᱟᱵᱚᱣᱟᱜ ᱩᱯᱨᱩᱢ ᱡᱮᱢᱚᱱ ᱱᱟᱯᱟᱭ ᱛᱮ ᱡᱤᱭᱟᱹᱲ ᱡᱤᱭᱟᱹᱲ ᱛᱟᱦᱮᱱ ᱢᱟ, ᱟᱵᱚᱨᱮᱱ ᱡᱟᱦᱟᱸᱭ ᱵᱷᱟᱞᱮ ᱵᱚᱸᱜᱟ ᱵᱩᱨᱩ ᱩᱱᱠᱩ ᱵᱟᱝ ᱠᱚ ᱫᱟᱯᱟᱞᱚᱜ ᱢᱟ, ᱱᱚᱣᱟ ᱜᱮ ᱟᱹᱞᱤᱧ ᱫᱚᱞᱤᱧ ᱢᱮᱱᱟ᱾ ᱡᱟᱦᱟᱱᱟᱜ ᱜᱮᱵᱚ ᱡᱟᱦᱟᱸ ᱪᱤᱠᱟᱹ ᱠᱮᱫ, ᱵᱷᱟᱞᱮ ᱵᱚᱸᱜᱟ ᱵᱩᱨᱩ ᱢᱮᱱᱟᱜ ᱠᱚ ᱠᱷᱟᱱ ᱥᱚᱫᱚᱨ ᱠᱚᱢ ᱥᱮ᱾ ᱪᱮᱫ ᱠᱞᱤᱭᱟᱨ ᱢᱮᱱᱟᱜ? ᱤᱧ ᱞᱟᱹᱭᱟᱢ ᱠᱟᱱᱟ ᱛᱚ, ᱟᱢ ᱵᱷᱟᱞᱮ ᱵᱷᱟᱞᱮ ᱵᱚᱸᱜᱟ, ᱵᱷᱟᱞᱮ ᱵᱚᱸᱜᱟ, ᱵᱷᱟᱞᱮ ᱵᱚᱸᱜᱟ, ᱵᱷᱟᱞᱮ ᱵᱚᱸᱜᱟ ᱥᱚᱫᱚᱨ ᱠᱚᱢ᱾ ᱥᱚᱫᱚᱨ ᱨᱮᱱᱟᱜ ᱪᱮᱫ ᱢᱮᱱᱟᱜᱼᱟ ᱜᱚᱝᱠᱮ? ᱚᱱᱟ ᱫᱚ ᱯᱟᱹᱛᱭᱟᱹᱣ ᱨᱮ ᱢᱮᱱᱟᱜᱼᱟ, ᱟᱵᱮᱱᱟᱜ ᱯᱟᱹᱛᱭᱟᱹᱣ ᱜᱮᱛᱚ ᱵᱟᱹᱱᱩᱜ ᱛᱟᱵᱮᱱᱟ ᱜᱚᱢᱠᱮ᱾ ᱛᱚ ᱴᱷᱤᱠ ᱜᱮᱭᱟ ᱜᱚᱢᱠᱮ, ᱯᱟᱹᱛᱭᱟᱹᱣ ᱨᱮᱜᱮ ᱛᱟᱦᱮᱱ ᱛᱟᱵᱚᱱ ᱢᱮ᱾ ᱟᱢ ᱯᱟᱹᱛᱭᱟᱹᱣ ᱨᱮᱜᱮ ᱛᱟᱦᱮᱱ ᱛᱟᱵᱚᱱ ᱢᱮ, ᱴᱷᱤᱠ ᱟᱪᱷᱮ? ᱤᱧᱟᱹᱜ ᱯᱟᱹᱛᱭᱟᱹᱣ ᱥᱟᱶᱛᱮ ᱟᱢᱟᱜ ᱪᱮᱫ ᱯᱨᱚᱵᱞᱮᱢ ᱦᱩᱭᱩᱜ ᱠᱟᱱᱟ? ᱤᱧᱟᱹᱜ ᱯᱟᱹᱛᱭᱟᱹᱣ ᱡᱩᱫᱤ ᱵᱟᱹᱱᱩᱜᱼᱟ, ᱟᱢᱟᱜ ᱪᱮᱫ ᱯᱨᱚᱵᱞᱮᱢ? ᱤᱧ ᱢᱮᱱᱫᱟ ᱛᱚ ᱡᱮ ᱨᱚᱵᱤᱱ ᱦᱮᱢᱵᱨᱚᱢ ᱩᱱᱟᱹᱜ ᱵᱟᱝ ᱯᱷᱳᱠᱟᱥ ᱠᱟᱛᱮ, ᱨᱚᱵᱤᱱ ᱦᱮᱢᱵᱨᱚᱢ ᱩᱱᱟᱹᱜ ᱵᱟᱝ ᱫᱷᱮᱭᱟᱱ ᱠᱟᱛᱮ, ᱦᱮᱸ ᱥᱮ, ᱟᱯᱱᱟᱨ ᱟᱯᱱᱟᱨ ᱫᱷᱚᱨᱚᱢ ᱨᱮ ᱫᱷᱮᱭᱟᱱ ᱛᱟᱵᱚᱱ ᱯᱮ, ᱟᱯᱱᱟᱨ ᱟᱯᱱᱟᱨ ᱵᱚᱸᱜᱟ ᱵᱩᱨᱩ ᱨᱮ ᱫᱷᱮᱭᱟᱱ ᱛᱟᱵᱚᱱ ᱯᱮ, ᱦᱮᱸ, ᱚᱱᱟᱨᱮ ᱧᱮᱞ ᱛᱟᱯᱮ ᱡᱮ ᱚᱱᱟᱨᱮ ᱠᱩᱠᱞᱤ ᱵᱟᱝ ᱦᱤᱡᱩᱜ᱾ ᱮᱢᱚᱱ ᱠᱟᱛᱷᱟ ᱵᱮᱱ ᱞᱟᱹᱭᱟ ᱤᱧ ᱪᱮᱛᱟᱱ ᱨᱮ ᱡᱟᱦᱟᱸ ᱛᱤᱱᱟᱹᱜ ᱟᱯᱮ ᱫᱷᱮᱭᱟᱱ ᱯᱮ ᱫᱚᱦᱚ ᱟᱠᱟᱫ ᱵᱟᱝ, ᱡᱟᱦᱟᱸ ᱛᱤᱱᱟᱹᱜ ᱯᱮ ᱯᱷᱳᱠᱟᱥ ᱟᱹᱧ ᱠᱟᱱᱟ ᱵᱟᱝ, ᱯᱷᱟᱞᱛᱩ ᱨᱮᱱᱟᱜ ᱯᱮ ᱯᱷᱳᱠᱟᱥ᱾ ᱢᱤᱭᱩᱴ ᱠᱟᱜ ᱛᱟᱵᱮᱱᱟᱞᱤᱧ ᱜᱚᱢᱠᱮ᱾ ᱟᱵᱮᱱ ᱮᱢᱚᱱ ᱵᱮᱱ ᱞᱟᱹᱭᱫᱟ ᱡᱮ ᱟᱵᱮᱱ, ᱢᱟᱱᱮ, ᱟᱹᱞᱤᱧ ᱡᱟᱦᱟᱸ ᱞᱤᱧ ᱠᱩᱠᱞᱤ ᱞᱤᱧ ᱫᱚᱦᱚ ᱟᱠᱟᱫᱟ, ᱱᱚᱣᱟ ᱫᱚ, ᱢᱟᱱᱮ, ᱟᱵᱮᱱ ᱫᱳᱥᱤ ᱦᱚᱪᱚ ᱞᱟᱹᱜᱤᱫ, ᱦᱮᱸ ᱥᱮ, ᱟᱵᱮᱱ ᱵᱚᱫᱱᱟᱢ ᱦᱚᱪᱚ ᱞᱟᱹᱜᱤᱫ᱾ ᱠᱤᱱᱛᱩ ᱟᱵᱮᱱ ᱜᱮᱵᱮᱱ ᱢᱮᱱᱟ ᱡᱮ ᱠᱩᱠᱞᱤ ᱡᱟᱦᱟᱸ ᱛᱤᱱᱟᱹᱜ ᱯᱮ ᱫᱚᱦᱚ ᱫᱟᱲᱮᱭᱟᱜᱼᱟ, ᱫᱚᱦᱚᱭ ᱯᱮ, ᱦᱮᱸ ᱥᱮ᱾ ᱟᱵᱮᱱ ᱜᱮᱵᱮᱱ ᱢᱮᱱᱟ ᱱᱚᱣᱟ ᱠᱟᱛᱷᱟ, ᱟᱵᱮᱱ ᱜᱮ ᱯᱟᱸᱡᱟᱭ ᱛᱟᱵᱮᱱ, ᱛᱩᱱᱠᱷᱤ ᱛᱚᱞᱟᱥ ᱵᱮᱱ, ᱱᱚᱣᱟ ᱠᱟᱛᱷᱟ ᱵᱮᱱ ᱢᱮᱱᱟ ᱥᱮ ᱵᱟᱝᱟ, ᱵᱟᱝᱟ, ᱛᱟᱨ ᱢᱟᱱᱮ ᱟᱢ ᱤᱞᱡᱟᱢ ᱮᱢ ᱞᱟᱜᱟᱣᱤᱧ ᱠᱟᱱᱟ, ᱠᱩᱠᱞᱤ ᱫᱚ ᱵᱟᱢ ᱫᱚᱦᱚ ᱟᱠᱟᱫ ᱛᱚ, ᱟᱢ ᱫᱚ ᱤᱞᱡᱟᱢ ᱮᱢ ᱞᱟᱜᱟᱣᱤᱧ ᱠᱟᱱᱟ ᱥᱮ? ᱟᱢ ᱤᱞᱡᱟᱢ ᱞᱟᱜᱟᱣᱤᱧ ᱠᱟᱱᱟ ᱡᱮ ᱟᱢ, ᱵᱟᱵᱟ, ᱤᱞᱡᱟᱢ ᱮᱢ ᱞᱟᱜᱟᱣᱤᱧ ᱠᱟᱱᱟ ᱥᱮ ᱡᱮ ᱤᱧ ᱚᱱᱟ ᱡᱟᱦᱮᱨ, ᱚᱱᱟ ᱡᱟᱦᱟᱸ ᱤᱭᱟᱹ ᱢᱚᱱᱫᱤᱨ ᱨᱟᱹᱯᱩᱫ, ᱡᱟᱦᱮᱨ ᱨᱟᱹᱯᱩᱫ, ᱚᱱᱟ ᱫᱚ ᱤᱞᱡᱟᱢ ᱢᱤᱫ ᱞᱮᱠᱟᱱᱟᱜ ᱤᱞᱡᱟᱢ ᱠᱟᱱᱟ᱾ ᱤᱞᱡᱟᱢ ᱫᱚ ᱟᱞᱚᱢ ᱞᱟᱜᱟᱣᱟ, ᱟᱢ ᱠᱩᱠᱞᱤ ᱫᱚᱦᱚᱭ ᱢᱮᱥᱮ᱾ ᱟᱢ ᱠᱩᱠᱞᱤ ᱫᱚᱦᱚᱭ ᱢᱮ, ᱤᱧᱟᱹᱜ ᱯᱨᱚᱵᱞᱮᱢ ᱵᱟᱹᱱᱩᱜᱼᱟ᱾ ᱱᱤᱛ ᱦᱚᱸ ᱠᱩᱠᱞᱤ ᱫᱚᱦᱚᱭ ᱢᱮ, ᱱᱤᱛ ᱦᱚᱸ ᱟᱨᱚ 2 ᱜᱷᱚᱱᱴᱟᱧ ᱮᱢ ᱫᱟᱲᱮᱭᱟᱢᱟ ᱴᱟᱭᱤᱢ, ᱤᱧᱟᱹᱜ ᱪᱮᱫ ᱦᱚᱸ ᱮᱴᱠᱮᱴᱚᱬᱮ ᱵᱟᱹᱱᱩᱜᱼᱟ᱾ ᱢᱮᱱᱠᱷᱟᱱ ᱤᱞᱡᱟᱢ ᱟᱞᱚᱢ ᱞᱟᱜᱟᱣᱟ᱾ ᱤᱞᱡᱟᱢ ᱞᱮᱠᱟᱱᱟᱜ ᱠᱟᱛᱷᱟ ᱢᱮᱱ ᱦᱚᱛᱮᱡ ᱛᱮᱜᱮ ᱞᱤᱧ ᱢᱮᱱ ᱮᱫᱟ ᱜᱚᱢᱠᱮ, ᱟᱵᱮᱱ ᱫᱚ ᱟᱞᱚᱵᱮᱱ ᱨᱟᱹᱜᱤ ᱟᱹᱲᱤᱥᱚᱜᱼᱟ, ᱵᱟᱠᱷᱟᱱ ᱵᱮᱱ ᱨᱟᱹᱜᱤ ᱟᱹᱲᱤᱥ ᱠᱟᱛᱮ ᱵᱮᱱ ᱛᱟᱦᱮᱱᱟ᱾ ᱨᱟᱹᱜᱤ ᱟᱹᱲᱤᱥ ᱨᱮᱱᱟᱜ ᱫᱚ ᱠᱳᱱᱳ ᱠᱟᱛᱷᱟ ᱫᱚ ᱵᱟᱝᱞᱤᱧ ᱢᱮᱱ ᱮᱫᱟ᱾ ᱵᱟᱝᱟ, ᱵᱟᱝᱟ, ᱤᱧᱟᱹᱜ ᱨᱟᱹᱜᱤ ᱟᱹᱲᱤᱥ ᱨᱮᱱᱟᱜ ᱪᱮᱫ ᱦᱚᱸ ᱞᱟᱹᱠᱛᱤ ᱵᱟᱹᱱᱩᱜ ᱟᱱᱟᱝ, ᱴᱷᱤᱠ ᱟᱪᱷᱮ? ᱟᱢ ᱱᱤᱛ ᱫᱷᱟᱹᱨᱤᱡ ᱛᱮᱢᱟ ᱤᱧ ᱥᱟᱶᱛᱟ ᱵᱟᱹᱭᱨᱤ, ᱫᱷᱚᱨᱚᱢ ᱵᱟᱹᱭᱨᱤ, ᱵᱚᱸᱜᱟ ᱵᱟᱹᱭᱨᱤ, ᱟᱨᱚ ᱪᱤᱞᱤ ᱵᱟᱹᱭᱨᱤ, ᱟᱨᱚ ᱤᱥᱞᱟᱢ, ᱢᱩᱥᱞᱤᱢ, ᱦᱮᱸ, ᱢᱟᱱᱮ, ᱪᱮᱫ ᱢᱟᱱᱮ, ᱤᱝᱨᱮᱡᱽ ᱯᱷᱤᱝᱨᱮᱡᱽ ᱫᱩᱱᱤᱭᱟᱹ ᱫᱷᱟᱹᱨᱤᱡ ᱨᱮᱱᱟᱜ ᱴᱮᱜᱽ ᱢᱮᱱᱟᱜ ᱟᱠᱟᱫ ᱤᱧᱟᱹᱜ ᱫᱚ᱾ ᱪᱮᱫ ᱦᱚᱸ ᱮᱴᱠᱮᱴᱚᱬᱮ ᱵᱟᱹᱱᱩᱜ ᱛᱤᱧᱟᱹ᱾ ᱟᱢ ᱡᱟᱦᱟᱸ ᱢᱮᱱ ᱥᱟᱱᱟᱭᱮᱫ ᱢᱮᱭᱟ, ᱟᱢ ᱢᱤᱛᱟᱹᱧ ᱢᱮ᱾ ᱟᱢ ᱡᱟᱦᱟᱸ ᱠᱟᱥᱴ ᱮᱢ ᱥᱟᱱᱟᱭᱮᱫ ᱢᱮᱭᱟ, ᱡᱟᱦᱟᱸ ᱡᱟᱹᱛᱤ ᱮᱢ ᱥᱟᱱᱟᱭᱮᱫ ᱢᱮᱭᱟ, ᱡᱟᱦᱟᱸ ᱫᱷᱚᱨᱚᱢ ᱮᱢ ᱥᱟᱱᱟᱭᱮᱫ ᱢᱮᱭᱟ, ᱟᱢ ᱞᱟᱜᱟᱣᱤᱧ ᱢᱮ, ᱦᱮᱸ ᱥᱮ? ᱠᱳᱭ ᱫᱤᱠᱠᱚᱛ ᱵᱟᱹᱱᱩᱜᱼᱟ᱾ ᱜᱚᱢᱠᱮ, ᱟᱹᱞᱤᱧ ᱱᱚᱣᱟ ᱠᱟᱛᱷᱟ ᱞᱤᱧ ᱢᱮᱱ ᱞᱮᱜᱮ ᱢᱩᱪᱟᱹᱫ ᱨᱮ, ᱦᱮᱸ ᱥᱮ? ᱟᱵᱮᱱ ᱢᱟᱱᱮ ᱠᱳᱱᱳ ᱫᱤᱱ ᱠᱩᱠᱞᱤ ᱜᱮ ᱵᱟᱹᱞᱤᱧ ᱪᱮᱛᱟᱱ ᱨᱮ, ᱟᱵᱮᱱ ᱪᱮᱛᱟᱱ ᱨᱮ ᱠᱩᱠᱞᱤ ᱜᱮ ᱫᱚᱦᱚ ᱫᱚ ᱵᱟᱝ ᱜᱟᱱᱚᱜᱼᱟ᱾ ᱢᱟᱱᱮ ᱡᱟᱦᱟᱸ ᱛᱤᱱᱟᱹᱜ ᱞᱤᱧ ᱢᱮᱦᱱᱚᱛ ᱠᱟᱛᱮ ᱞᱤᱧ ᱠᱩᱠᱞᱤ ᱞᱤᱧ ᱛᱮᱭᱟᱨ ᱟᱠᱟᱫ ᱛᱟᱦᱮᱸᱫ, ᱚᱱᱟ ᱦᱚᱸ ᱢᱟᱱᱮ ᱵᱮᱠᱟᱨ, ᱢᱟᱱᱮ ᱦᱚᱲ ᱠᱚ ᱴᱷᱮᱱ ᱠᱟᱛᱷᱟ ᱠᱚ ᱟᱸᱡᱚᱢ ᱠᱟᱛᱮ, ᱦᱚᱲᱟᱜ ᱠᱟᱛᱷᱟ ᱤᱭᱟᱹ ᱠᱟᱛᱮ, ᱪᱚᱲᱟᱣ ᱠᱟᱛᱮ, ᱦᱮᱸ ᱥᱮ, ᱚᱱᱟ ᱠᱚ ᱢᱟᱱᱮ ᱠᱟᱹᱴᱤᱡ ᱟᱵᱮᱱ ᱟᱹᱞᱤᱧᱟᱜ ᱜᱮ ᱫᱳᱥ ᱵᱮᱱ ᱧᱮᱞ ᱠᱮᱫᱟ᱾ ᱤᱧ ᱢᱤᱫᱴᱮᱡ ᱥᱮᱪᱮᱫ ᱤᱧ ᱮᱢᱟᱢ ᱠᱟᱱᱟ᱾ ᱤᱧ ᱢᱤᱫᱴᱮᱡ ᱥᱮᱪᱮᱫ ᱤᱧ ᱮᱢᱟᱢ ᱠᱟᱱᱟ᱾ ᱦᱮᱸ ᱜᱚᱢᱠᱮ᱾ ᱵᱟᱵᱟ, ᱤᱧ ᱢᱤᱫᱴᱮᱱ ᱥᱮᱪᱮᱫ ᱤᱧ ᱮᱢᱟᱢ ᱠᱟᱱᱟ, ᱦᱮᱸ ᱥᱮ? ᱟᱢ ᱠᱩᱠᱞᱤ ᱫᱚᱦᱚᱭ ᱢᱮ, ᱦᱟᱡᱟᱨ ᱵᱟᱨ ᱫᱚᱦᱚᱭ ᱢᱮ, ᱢᱮᱱᱠᱷᱟᱱ ᱠᱩᱠᱞᱤ ᱫᱚᱦᱚ ᱨᱮᱱᱟᱜ ᱢᱤᱫᱴᱮᱱ ᱴᱮᱠᱱᱤᱠ ᱢᱮᱱᱟᱜ ᱟᱠᱟᱫᱼᱟ᱾ ᱟᱢ ᱢᱤᱫᱴᱮᱱ ᱠᱩᱠᱞᱤ ᱜᱮ 10 ᱞᱮᱠᱟ ᱠᱟᱛᱮᱢ ᱫᱚᱦᱚ ᱟᱠᱟᱫᱼᱟ, 10 ᱫᱤᱠ ᱞᱮᱠᱟᱛᱮᱢ ᱫᱚᱦᱚ ᱟᱠᱟᱫᱼᱟ ᱢᱤᱫᱴᱮᱱ ᱠᱩᱠᱞᱤ ᱜᱮ᱾ ᱢᱤᱫ ᱴᱩᱠᱩᱱ ᱵᱮᱱ ᱨᱚᱲ ᱦᱚᱪᱚ ᱟᱹᱞᱤᱧ ᱠᱟᱱᱟ, ᱚᱸᱰᱮ ᱟᱨᱚ ᱠᱩᱠᱞᱤ ᱵᱮᱱ ᱥᱤᱨᱡᱟᱹᱣ, ᱢᱤᱫ ᱴᱩᱠᱩᱱ ᱠᱟᱱᱟ, ᱟᱨᱚ ᱚᱸᱰᱮ ᱵᱮᱱ ᱟᱨᱚ ᱵᱮᱱ ᱥᱨᱤᱥᱴᱤᱭᱮᱫᱟ, ᱟᱨᱚ ᱠᱚᱥᱪᱮᱱ ᱵᱟᱫᱽᱫᱷᱚ ᱠᱟᱛᱮ ᱦᱩᱭᱩᱜᱼᱟ, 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 ᱦᱩᱭᱩᱜᱼᱟ᱾ ᱚᱱᱟ ᱠᱨᱚᱥ ᱠᱚᱥᱪᱮᱱ ᱫᱚ ᱦᱤᱡᱩᱜᱼᱟ᱾ ᱟᱢ ᱚᱱᱠᱟᱱᱟᱜ ᱜᱮᱢ ᱨᱚᱲ ᱦᱚᱪᱚᱭᱟ, ᱠᱨᱚᱥ ᱠᱚᱥᱪᱮᱱ ᱦᱩᱭᱩᱜᱼᱟ᱾ ᱡᱟᱦᱟᱸ ᱠᱩᱠᱞᱤ ᱞᱤᱧ ᱠᱩᱞᱤ ᱠᱮᱫ ᱵᱮᱱᱟ, ᱩᱱᱟᱹᱜ ᱠᱚᱥᱪᱮᱱ ᱫᱚ ᱵᱟᱹᱞᱤᱧ ᱚᱞ ᱠᱟᱫᱟ ᱜᱚᱢᱠᱮ᱾ ᱵᱟᱨᱭᱟ ᱯᱟᱛᱟ ᱜᱮᱞᱤᱧ ᱚᱞ ᱠᱟᱫᱟ, ᱵᱟᱨ ᱯᱮ ᱯᱟᱛᱟ, ᱵᱟᱨ ᱯᱟᱛᱟ, ᱟᱨ ᱱᱚᱜᱼᱚᱭ ᱟᱨ ᱱᱚᱜᱼᱚᱭ᱾ ᱠᱤᱱᱛᱩ ᱚᱱᱟ ᱴᱚᱯᱤᱠ ᱡᱷᱚᱛᱚ ᱢᱤᱫᱴᱮᱱ ᱢᱤᱫᱴᱮᱱ ᱜᱮᱭᱟ᱾ ᱴᱚᱯᱤᱠ ᱫᱚ ᱵᱟᱫᱽᱫᱷᱚ ᱠᱟᱛᱮ ᱚᱱᱟ ᱫᱚ ᱞᱟᱹᱭ ᱦᱩᱭ ᱠᱟᱱ ᱛᱟᱹᱞᱤᱧᱟ, ᱠᱟᱨᱚᱱ ᱫᱚ ᱦᱩᱭᱩᱜ ᱠᱟᱱᱟ ᱟᱵᱮᱱ ᱵᱮᱱ ᱨᱚᱲᱟᱜ ᱠᱟᱱᱟ, ᱛᱟᱞᱟᱨᱮ ᱠᱨᱚᱥ ᱠᱚᱥᱪᱮᱱ ᱵᱮᱱ ᱫᱚᱦᱚᱭᱮᱫᱟ, ᱛᱟᱦᱚᱞᱮ ᱟᱹᱞᱤᱧ ᱦᱚᱸ ᱵᱟᱫᱽᱫᱷᱚ ᱚᱸᱰᱮ ᱢᱮᱠᱟᱯ ᱠᱚᱨᱛᱮ ᱜᱮᱞᱮ ᱚᱸᱰᱮ ᱠᱨᱚᱥ ᱠᱚᱥᱪᱮᱱ ᱫᱚᱦᱚ ᱞᱟᱜᱟᱣ ᱟᱹᱞᱤᱧ ᱠᱟᱱᱟ, ᱦᱮᱸ ᱥᱮ? ᱟᱢ ᱱᱚᱣᱟ ᱞᱟᱭᱤᱵᱷ, ᱚᱱᱟ ᱞᱟᱭᱤᱵᱷ ᱢᱚᱸᱡᱽ ᱛᱮ ᱟᱸᱡᱚᱢ ᱢᱮ, ᱟᱨ ᱡᱟᱦᱟᱸᱭ ᱦᱟᱸᱜ ᱠᱚ ᱧᱮᱞ ᱮᱫᱟ ᱩᱱᱠᱩ ᱡᱟᱹᱨᱩᱲ ᱠᱚ ᱱᱚᱣᱟ ᱠᱚ ᱯᱷᱚᱞᱳᱭᱟ ᱡᱮ ᱠᱩᱠᱞᱤ ᱟᱢ ᱚᱸᱰᱮ ᱢᱤᱫᱴᱮᱱ ᱠᱩᱠᱞᱤ ᱜᱮ ᱟᱹᱰᱤ ᱫᱷᱟᱣ ᱠᱟᱛᱮᱢ ᱫᱚᱦᱚ ᱟᱠᱟᱫᱼᱟ, ᱟᱹᱰᱤ ᱞᱮᱠᱟᱛᱮᱢ ᱫᱚᱦᱚ ᱟᱠᱟᱫᱼᱟ, ᱟᱹᱰᱤ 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 ᱞᱮᱠᱟᱛᱮ ᱢᱮᱱᱛᱚ ᱟᱹᱰᱤ ᱨᱚᱠᱚᱢ ᱛᱮᱢ ᱫᱚᱦᱚ ᱟᱠᱟᱫᱼᱟ᱾ ᱯᱩᱭᱞᱩᱢ ᱠᱩᱞᱤ ᱠᱤᱫᱤᱧᱟ, ᱥᱟᱯᱳᱡ ᱫᱮᱠ, ᱯᱩᱭᱞᱩᱢ ᱠᱩᱞᱤ ᱠᱤᱫᱤᱧᱟ ᱡᱮ ᱟᱢᱟᱜ, ᱡᱟᱭᱦᱳᱠ, ᱫᱷᱚᱨᱚᱢ ᱤᱫᱤ ᱠᱟᱛᱮᱢ ᱠᱩᱞᱤ ᱠᱤᱫᱤᱧᱟ᱾ ᱛᱟᱨᱯᱚᱨᱮ ᱟᱨᱦᱚᱸᱢ ᱠᱩᱞᱤ ᱠᱤᱫᱤᱧᱟ ᱫᱷᱚᱨᱚᱢ ᱨᱮᱱᱟᱜ ᱞᱟᱹᱠᱛᱤ ᱢᱮᱱᱟᱜᱼᱟ ᱥᱮ ᱵᱟᱝ? ᱠᱞᱤᱭᱟᱨ ᱦᱩᱭᱩᱜᱼᱟ᱾ ᱡᱟᱦᱟᱸ ᱛᱟᱨᱯᱚᱨᱮ ᱟᱨᱦᱚᱸᱢ ᱠᱩᱞᱤᱧ ᱠᱟᱱᱟ ᱡᱮ ᱡᱷᱚᱛᱚ ᱡᱤᱱᱤᱥ ᱢᱟᱱᱮ ᱠᱞᱤᱭᱟᱨ ᱡᱚᱛ ᱜᱷᱟᱹᱲᱤᱡ ᱵᱟᱹᱞᱤᱧ ᱠᱞᱤᱭᱟᱨᱟ, ᱛᱚᱛ ᱜᱷᱟᱹᱲᱤᱡ ᱟᱹᱞᱤᱧ ᱫᱚ ᱥᱩᱠᱩᱱ ᱵᱟᱹᱞᱤᱧ ᱧᱟᱢᱟ᱾ ᱢᱟᱱᱮ ᱯᱨᱚᱛᱛᱮᱠᱴᱤ ᱠᱩᱠᱞᱤ ᱨᱮᱱᱟᱜ ᱠᱞᱤᱭᱟᱨ ᱦᱩᱭᱩᱜᱼᱟ, ᱦᱮᱸ ᱥᱮ? ᱛᱚ ᱵᱟᱝ ᱠᱞᱤᱭᱟᱨ ᱞᱮᱠᱷᱟᱱ ᱫᱤᱥᱚᱢ ᱦᱚᱲ ᱦᱚᱸ ᱵᱟᱝ ᱠᱚ ᱵᱩᱡᱽ ᱫᱟᱲᱮᱭᱟᱜᱼᱟ, ᱟᱹᱞᱤᱧ ᱦᱚᱸ ᱵᱟᱹᱞᱤᱧ ᱵᱩᱡᱽ ᱫᱟᱲᱮᱭᱟᱜᱼᱟ ᱪᱮᱫ ᱨᱮ ᱪᱤᱠᱟᱹᱭᱮᱱᱟ, ᱦᱮᱸ ᱥᱮ? ᱴᱷᱤᱠ ᱜᱮᱭᱟ, ᱴᱷᱤᱠ ᱜᱮᱭᱟ᱾ ᱛᱚ ᱮᱱᱛᱮ ᱨᱮᱦᱚᱸ ᱟᱢ ᱥᱚᱵ ᱥᱚᱢᱚᱭ ᱱᱚᱣᱟ ᱫᱷᱮᱭᱟᱱ ᱨᱮ ᱫᱚᱦᱚ ᱠᱟᱜ ᱟᱢ, ᱠᱩᱠᱞᱤ ᱡᱟᱦᱟᱸ ᱢᱟ ᱦᱩᱭᱩᱜᱼᱟ ᱵᱟᱝ, ᱚᱱᱟ ᱫᱚ 100 ᱠᱟᱛᱷᱟ ᱨᱮᱱᱟᱜ ᱢᱤᱫᱴᱮᱱ ᱠᱩᱠᱞᱤ ᱦᱩᱭᱩᱜᱼᱟ, ᱢᱤᱫᱴᱮᱱ᱾ ᱛᱚ ᱟᱵᱮᱱ ᱫᱚ ᱞᱚᱢᱵᱟ ᱪᱚᱲᱟ ᱮᱱᱥᱟᱨ ᱵᱮᱱ ᱮᱢᱚᱜ ᱠᱟᱱᱟ ᱜᱚᱢᱠᱮ᱾ ᱵᱟᱝ, ᱩᱱᱟᱹᱜ ᱞᱟᱹᱴᱩ ᱜᱮ ᱟᱢᱟᱜ ᱩᱱᱟᱹᱜ ᱜᱟᱱ ᱯᱚᱭᱮᱱᱴ ᱜᱮ ᱚᱱᱟᱢ ᱜᱷᱩᱥᱟᱹᱲᱟᱜ ᱠᱟᱱᱟ᱾ ᱟᱢ ᱥᱚᱵ ᱥᱚᱢᱚᱭ ᱫᱤᱥᱟᱹ ᱨᱮ ᱫᱚᱦᱚᱭ ᱦᱩᱭᱩᱜ ᱛᱟᱢᱟ ᱡᱮ ᱟᱢᱟᱜ ᱠᱩᱠᱞᱤ ᱨᱮ ᱢᱤᱫᱴᱮᱱ ᱯᱚᱭᱮᱱᱴ ᱛᱟᱦᱮᱱ ᱢᱟ᱾ ᱛᱟᱦᱞᱮ ᱢᱤᱫᱴᱮᱱ ᱡᱟᱦᱟᱸᱭ ᱴᱷᱮᱱ ᱠᱩᱠᱞᱤᱢ ᱫᱚᱦᱚᱭᱟ ᱵᱟᱝ, ᱛᱚ ᱩᱱᱤ ᱦᱚᱸ ᱛᱮᱞᱟ ᱮᱢ ᱨᱮ ᱥᱩᱵᱤᱫᱷᱟᱭ ᱵᱩᱡᱷᱟᱹᱣᱟ, ᱟᱨ ᱩᱱᱤ ᱵᱳᱨᱤᱝ ᱵᱟᱢ ᱵᱩᱡᱷᱟᱹᱣᱟ᱾ ᱟᱨ ᱟᱢᱟᱜ ᱦᱩᱭᱩᱜ ᱠᱟᱱᱟ ᱪᱮᱫ, ᱢᱤᱫᱴᱮᱱ ᱠᱩᱠᱞᱤ ᱨᱮᱜᱮ ᱢᱚᱴᱟᱢᱩᱴᱤ ᱯᱟᱸᱪ ᱪᱷᱚᱴᱤ ᱯᱚᱭᱮᱱᱴ ᱩᱰᱩᱠᱚᱜ ᱠᱟᱱᱟ᱾ ᱮᱵᱟᱨ ᱛᱟᱦᱞᱮ ᱤᱧ ᱯᱟᱸᱪ ᱪᱷᱚᱴᱤ ᱠᱚᱵᱷᱟᱨ ᱦᱩᱭᱩᱜ ᱛᱤᱧᱟᱹ᱾ ᱡᱩᱫᱤ ᱚᱱᱟ ᱵᱟᱹᱧ ᱠᱚᱵᱷᱟᱨᱮᱜᱼᱟ, ᱛᱚ ᱯᱷᱮᱨ ᱦᱚᱲ ᱠᱚ ᱢᱮᱱᱟ ᱡᱮ ᱨᱚᱵᱤᱱ ᱦᱮᱢᱵᱨᱚᱢ ᱱᱚᱣᱟᱴᱟᱜ ᱯᱚᱭᱮᱱᱴ ᱠᱤᱱᱛᱩ ᱵᱟᱹᱜᱤ ᱦᱚᱴᱚ ᱟᱫᱟ, ᱛᱟᱨ ᱢᱟᱱᱮ ᱨᱚᱵᱤᱱ ᱦᱮᱢᱵᱨᱚᱢ ᱢᱟᱱᱮ ᱵᱟᱭ ᱞᱟᱹᱭ ᱫᱟᱲᱮᱭᱟᱫᱟ᱾ ᱯᱨᱚᱵᱞᱮᱢ ᱜᱚᱝᱠᱮ, ᱚᱱᱟ ᱫᱚ ᱞᱟᱭᱤᱵᱷ ᱪᱟᱹᱞᱩᱜ ᱠᱟᱱᱟ᱾ ᱟᱵᱮᱱᱟᱜ ᱪᱮᱫ ᱞᱮᱠᱟ ᱦᱩᱭᱩᱜ ᱠᱟᱱᱟ ᱜᱚᱝᱠᱮ? ᱟᱵᱮᱱ ᱠᱚᱥᱪᱮᱱ ᱫᱟᱵᱮᱱ, ᱦᱮᱸ ᱥᱮ, ᱢᱟᱱᱮ ᱚᱱᱟ ᱡᱟᱦᱟᱸ ᱞᱤᱧ ᱠᱚᱥᱪᱮᱱᱮᱫ ᱵᱮᱱᱟ, ᱦᱮᱸ ᱥᱮ, ᱛᱚ ᱚᱱᱟ ᱨᱮᱱᱟᱜ ᱮᱱᱥᱟᱨ ᱢᱟᱱᱮ ᱩᱞᱴᱟᱹ ᱵᱷᱟᱵᱛᱮ ᱟᱨᱚ ᱵᱩᱡᱷᱟᱹᱣᱮᱫ ᱞᱤᱧᱟᱹ ᱟᱹᱞᱤᱧ, ᱮᱴᱟᱜ ᱮᱠᱡᱟᱢᱯᱮᱞ᱾ ᱦᱮᱸ, ᱟᱢᱟᱜ ᱠᱩᱠᱞᱤ ᱜᱮᱛᱚ ᱟᱨᱦᱚᱸ ᱩᱞᱴᱟᱹ ᱞᱮᱠᱟᱛᱮ ᱛᱟᱦᱮᱱ ᱠᱟᱱᱟ ᱥᱮ᱾ ᱚᱱᱟ ᱩᱛᱛᱚᱨ ᱫᱚ ᱵᱟᱝ ᱵᱮᱱ ᱮᱢᱟ᱾ ᱠᱩᱠᱞᱤ ᱜᱮ ᱩᱞᱴᱟᱹ ᱞᱮᱠᱟᱛᱮ ᱛᱟᱦᱮᱱ ᱠᱟᱱᱟ᱾ ᱟᱢᱟᱜ ᱠᱩᱠᱞᱤ ᱡᱮᱱᱚ ᱚᱱᱟ ᱯᱚᱭᱮᱱᱴ ᱨᱮ, ᱦᱮᱸ, ᱚᱱᱟ ᱯᱚᱭᱮᱱᱴ ᱨᱮ ᱠᱩᱠᱞᱤ ᱡᱮᱱᱚ ᱟᱨᱚ ᱵᱟᱝ ᱩᱞᱴᱟᱹᱜ ᱛᱟᱢ᱾ ᱤᱧ ᱚᱱᱟ ᱞᱟᱹᱜᱤᱫ ᱛᱮ ᱩᱞᱴᱟᱹ ᱠᱚᱥᱪᱮᱱ, ᱩᱞᱴᱟᱹ ᱮᱱᱥᱟᱨ ᱮᱢ ᱠᱟᱛᱮ ᱜᱮ ᱚᱱᱟ ᱡᱟᱭᱜᱟ ᱨᱤᱧ ᱥᱮᱴᱮᱨᱚᱜ ᱠᱟᱱᱟ᱾ ᱪᱮᱫᱟᱜ ᱥᱮ ᱱᱚᱣᱟ ᱫᱚ ᱤᱧᱟᱹᱜ ᱴᱮᱠᱱᱤᱠ ᱠᱟᱱᱟ᱾ ᱤᱧ ᱫᱚ ᱤᱧᱟᱹᱜ ᱴᱮᱠᱱᱤᱠ, ᱟᱢ ᱫᱚ ᱟᱢᱟᱜ ᱴᱮᱠᱱᱤᱠ ᱛᱮ ᱠᱩᱠᱞᱤᱢ ᱫᱚᱦᱚᱭᱮᱫᱟ, ᱛᱚ ᱮᱱᱥᱟᱨ ᱦᱚᱸ ᱤᱧᱟᱹᱜ ᱴᱮᱠᱱᱤᱠ ᱛᱮ ᱦᱩᱭᱩᱜᱼᱟ ᱥᱮ, ᱟᱢᱟᱜ ᱞᱮᱠᱟ ᱛᱮᱢᱟ ᱵᱟᱝ ᱦᱤᱡᱩᱜᱼᱟ᱾ ᱠᱟᱛᱷᱟ ᱫᱚ ᱱᱚᱣᱟ ᱠᱟᱱᱟ᱾ ᱦᱮᱸ ᱛᱚ ᱜᱚᱝᱠᱮ, ᱢᱟ ᱛᱮᱦᱮᱧ ᱠᱷᱚᱱ ᱫᱚ ᱟᱫᱚ ᱠᱩᱠᱞᱤ ᱠᱚ ᱟᱫᱚ ᱵᱟᱹᱞᱤᱧ ᱫᱚᱦᱚᱭᱟ ᱟᱵᱮᱱ ᱴᱷᱮᱱ ᱫᱚ, ᱛᱚ ᱡᱮᱦᱮᱛᱩ ᱵᱟᱝ, ᱵᱟᱝ, ᱟᱢ ᱫᱚᱦᱚᱭ ᱢᱮ, 100 ᱵᱟᱨ ᱫᱚᱦᱚᱭ ᱢᱮ, ᱤᱧ, ᱵᱟᱝᱟ, ᱵᱟᱝᱟ᱾ ᱛᱟᱦᱞᱮ ᱛᱚ ᱟᱢᱮᱢ ᱨᱟᱹᱜᱤᱭᱮᱱᱟ, ᱛᱟᱦᱞᱮ ᱛᱚ ᱟᱢᱮᱢ ᱨᱟᱹᱜᱤᱭᱮᱱᱟ, ᱛᱟᱦᱞᱮ ᱛᱚ ᱟᱢᱮᱢ ᱦᱟᱨᱟᱣᱮᱱᱟ ᱛᱚ, ᱛᱟᱦᱞᱮ ᱛᱚᱢ ᱨᱟᱹᱜᱤᱭᱮᱱᱟ᱾ ᱟᱢᱮᱢ ᱢᱮᱱᱮᱫ, ᱛᱟᱦᱞᱮ ᱟᱢ ᱪᱮᱫᱟᱜ ᱵᱟᱢ ᱫᱚᱦᱚᱭᱟ? ᱪᱮᱫᱟᱜ ᱵᱟᱢ ᱫᱚᱦᱚᱭᱟ? ᱤᱧ ᱛᱚ ᱵᱟᱹᱧ ᱞᱟᱹᱭ ᱠᱟᱜ ᱢᱮᱭᱟ ᱡᱮ ᱤᱧ ᱴᱷᱮᱱ ᱠᱩᱠᱞᱤ ᱟᱞᱚᱢ ᱫᱚᱦᱚᱭᱟ, ᱚᱱᱟ ᱛᱚ ᱵᱟᱹᱧ ᱞᱟᱹᱭ ᱠᱟᱜ ᱢᱮᱭᱟ᱾ ᱟᱵᱮᱱ ᱵᱮᱱ ᱢᱮᱱᱫᱟ ᱡᱮ ᱟᱵᱮᱱᱟᱜ ᱡᱟᱦᱟᱸ ᱠᱚᱥᱪᱮᱱ ᱠᱟᱱᱟ, ᱟᱹᱞᱤᱧ ᱢᱟᱱᱮ ᱫᱳᱥᱤ ᱦᱚᱪᱚ ᱞᱟᱹᱜᱤᱫ, ᱟᱹᱞᱤᱧ ᱢᱟᱱᱮ ᱫᱤᱥᱚᱢ ᱦᱚᱲ ᱴᱷᱮᱱ ᱢᱟᱱᱮ ᱫᱳᱥᱤ ᱦᱚᱪᱚ ᱵᱟᱝᱟ, ᱵᱟᱝᱟ, ᱵᱟᱝᱟ᱾ ᱟᱢ ᱚᱱᱠᱟᱱᱟᱜ ᱡᱟᱭᱜᱟ ᱨᱮ ᱟᱞᱚᱢ ᱚᱨ ᱤᱫᱤᱧᱟ ᱥᱮ, ᱟᱢ ᱤᱞᱡᱟᱢ ᱟᱞᱚᱢ ᱞᱟᱜᱟᱣᱤᱧᱟ᱾ ᱤᱧ ᱡᱟᱦᱟᱸ ᱵᱟᱹᱧ ᱨᱚᱲ ᱟᱠᱟᱫᱼᱟ, ᱚᱱᱟ ᱡᱩᱫᱤ ᱟᱢᱮᱢ ᱢᱤᱛᱟᱹᱧᱟ ᱡᱮ ᱱᱚᱣᱟ ᱟᱢᱮᱢ ᱨᱚᱲ ᱟᱠᱟᱫᱼᱟ, ᱛᱚ ᱯᱷᱤᱨ ᱚᱱᱟ ᱫᱚ ᱤᱞᱡᱟᱢ ᱦᱩᱭᱩᱜ ᱠᱟᱱᱟ ᱥᱮ᱾ ᱦᱚᱲ ᱫᱚ ᱱᱚᱰᱮᱧ ᱞᱟᱹᱭᱟ, ᱟᱸᱡᱚᱢ ᱢᱮ᱾ ᱱᱟᱥᱮ, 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 ᱱᱟᱥᱮ ᱠᱞᱤᱭᱟᱨ ᱞᱟᱹᱜᱤᱫ ᱞᱟᱝ, ᱱᱚᱰᱮ ᱜᱮᱞᱟᱝ ᱠᱞᱤᱭᱟᱨ ᱠᱟᱜᱼᱟ, ᱦᱮᱸ ᱥᱮ? ᱤᱧᱟᱹᱜ ᱢᱮᱱ ᱫᱚ ᱦᱩᱭᱩᱜ ᱠᱟᱱᱟ, ᱟᱢᱨᱮᱱ ᱡᱟᱦᱟᱸᱭ ᱯᱷᱚᱞᱳᱣᱟᱨᱥ ᱢᱮᱱᱟᱜ ᱠᱚᱣᱟ, ᱥᱟᱵᱥᱠᱨᱟᱭᱵᱟᱨ ᱡᱟᱦᱟᱸᱭ ᱢᱮᱱᱟᱜ ᱠᱟᱜ ᱠᱚᱣᱟ, ᱦᱮᱸ ᱥᱮ? ᱱᱩᱠᱩ ᱫᱚ ᱟᱵᱮᱜᱽ ᱦᱚᱲ ᱠᱟᱱᱟ ᱠᱚ᱾ ᱤᱧᱟᱹᱜ ᱛᱮᱞᱟ, ᱤᱧᱟᱹᱜ ᱢᱤᱫᱴᱮᱱ ᱦᱚᱸ ᱤᱰᱤᱞ ᱰᱚᱞ ᱛᱮᱞᱟ, ᱟᱢᱟᱜ ᱢᱤᱫᱴᱮᱱ ᱦᱚᱸ ᱮᱴᱟᱜ ᱞᱮᱠᱟᱱᱟᱜ ᱠᱟᱛᱷᱟ, ᱦᱮᱸ ᱥᱮ? ᱩᱱᱠᱩ ᱞᱟᱹᱜᱤᱫ ᱛᱮ ᱩᱱᱠᱩ ᱥᱮᱸᱜᱮᱞ ᱫᱟᱲᱮᱭᱟᱠᱚᱣᱟ, ᱥᱮᱸᱜᱮᱞ ᱥᱩᱥᱩᱨᱵᱟᱱ ᱫᱟᱲᱮᱭᱟᱠᱚᱣᱟ, ᱤᱧ ᱪᱮᱛᱟᱱ ᱨᱮ ᱴᱨᱤᱜᱟᱨᱚᱜᱼᱟ ᱠᱚ᱾ ᱛᱚ ᱚᱱᱟᱛᱮ ᱱᱚᱣᱟ ᱟᱹᱰᱤ ᱥᱮᱱᱥᱤᱴᱤᱵᱷ ᱠᱮᱥ ᱠᱟᱱᱟ᱾ ᱱᱚᱣᱟ ᱠᱚ ᱰᱤᱥᱠᱟᱥᱚᱱ ᱪᱮᱫᱟᱜ ᱮᱴᱟᱜ ᱦᱚᱲ ᱵᱟᱠᱚ ᱟᱹᱜᱩᱭᱟ? ᱟᱵᱚ ᱥᱟᱱᱛᱟᱲ ᱟᱹᱰᱤ ᱜᱟᱱ ᱪᱮᱱᱮᱞ ᱢᱮᱱᱟᱜᱼᱟ, ᱪᱮᱫᱟᱜ ᱵᱟᱝᱠᱚ ᱟᱹᱜᱩᱭᱟ? ᱪᱮᱫᱟᱜ ᱱᱚᱣᱟ ᱴᱚᱯᱤᱠ ᱨᱮ ᱵᱟᱠᱚ ᱜᱟᱞᱢᱟᱨᱟᱜ ᱠᱟᱱᱟ? ᱪᱮᱫᱟᱜ ᱱᱚᱝᱠᱟᱱᱟᱜ ᱴᱚᱯᱤᱠ ᱵᱟᱠᱚ ᱫᱚᱦᱚᱭᱮᱫᱼᱟ? ᱵᱟᱲᱟᱭᱟᱢ, ᱱᱚᱣᱟ ᱟᱹᱰᱤ ᱥᱮᱱᱥᱤᱴᱤᱵᱷ ᱠᱮᱥ ᱠᱟᱱᱟ, ᱟᱹᱰᱤ ᱠᱚᱱᱴᱨᱳᱵᱷᱟᱨᱥᱤᱭᱟᱞ ᱴᱚᱯᱤᱠ ᱠᱟᱱᱟ᱾ ᱛᱚ ᱚᱱᱟᱛᱮ ᱠᱩᱠᱞᱤ ᱦᱚᱲ ᱦᱚᱸ ᱟᱹᱰᱤ ᱥᱚᱱᱛᱚᱨ ᱛᱮ ᱠᱩᱠᱞᱤ ᱫᱚᱨᱠᱟᱨ, ᱛᱮᱞᱟ ᱮᱢ ᱦᱚᱲ ᱦᱚᱸ ᱟᱹᱰᱤ ᱥᱚᱱᱛᱚᱨ ᱛᱮ ᱛᱮᱞᱟ ᱮᱢ ᱫᱚᱨᱠᱟᱨ᱾ ᱱᱚᱣᱟ ᱵᱩᱡᱷᱟᱹᱣ ᱦᱩᱭᱩᱜᱼᱟ᱾ ᱡᱮᱢᱚᱱ ᱟᱢ ᱤᱞᱡᱟᱢ ᱮᱢ ᱮᱢᱟᱣᱫᱤᱧᱟ ᱡᱮ ᱟᱢ ᱵᱮᱥ ᱵᱚᱸᱜᱟ ᱠᱷᱟᱹᱛᱤᱨ ᱛᱮ, ᱵᱟᱹᱲᱤᱡ ᱵᱚᱸᱜᱟ ᱠᱷᱟᱹᱛᱤᱨ ᱛᱮ ᱵᱮᱥ ᱵᱚᱸᱜᱟ ᱠᱚ ᱫᱳᱥᱳᱜ ᱠᱟᱱᱟ᱾ ᱮᱵᱟᱨ ᱱᱚᱰᱮ ᱤᱧᱟᱹᱜ ᱠᱨᱚᱥ ᱠᱚᱥᱪᱮᱱ ᱦᱤᱡᱩᱜᱼᱟ ᱛᱚ, ᱡᱮ ᱵᱮᱥ ᱵᱚᱸᱜᱟ ᱫᱚ ᱪᱤᱞᱤ ᱠᱚ ᱠᱟᱱᱟ? ᱵᱮᱥ ᱵᱚᱸᱜᱟ ᱫᱚ ᱩᱱᱠᱩᱣᱟᱜ ᱵᱷᱩᱢᱤᱠᱟ ᱪᱮᱫ ᱠᱟᱱᱟ? ᱩᱱᱠᱩ ᱟᱵᱚᱣᱟᱜ ᱢᱟᱹᱱᱢᱤ ᱡᱤᱭᱚᱱ ᱨᱮ ᱩᱱᱠᱩᱣᱟᱜ ᱮᱱᱮᱢ ᱪᱮᱫ ᱢᱮᱱᱟᱜ ᱟᱠᱟᱫᱟ? ᱮᱵᱟᱨ ᱚᱸᱰᱮ ᱡᱚᱠᱷᱚᱱ ᱜᱮᱧ ᱟᱹᱜᱩᱭᱟ, ᱛᱚᱠᱷᱚᱱ ᱜᱮ ᱟᱢ ᱨᱟᱹᱜᱤᱢ ᱵᱩᱡᱷᱟᱹᱣᱟ᱾ ᱡᱮᱦᱮᱛᱩ ᱠᱨᱚᱥᱚᱜ ᱠᱟᱱᱟ᱾ ᱱᱚᱣᱟ ᱠᱟᱱᱟ ᱯᱨᱚᱵᱞᱮᱢ᱾ ᱨᱟᱹᱜᱤ ᱟᱹᱲᱤᱥ ᱫᱚ ᱵᱟᱹᱞᱤᱧ ᱵᱩᱡᱽ ᱮᱫᱟ ᱜᱚᱢᱠᱮ, ᱴᱷᱤᱠ ᱜᱮᱭᱟ᱾ ᱟᱹᱞᱤᱧ ᱪᱮᱫ ᱦᱚᱸ ᱨᱟᱹᱜᱤ ᱟᱹᱲᱤᱥ ᱫᱚ ᱵᱟᱹᱱᱩᱜ ᱛᱟᱹᱞᱤᱧᱟ᱾ ᱟᱹᱞᱤᱧ ᱫᱚ ᱠᱳᱱᱳ ᱫᱤᱱ ᱵᱮᱱ ᱧᱮᱞ ᱟᱠᱟᱫ ᱞᱤᱧᱟ ᱡᱮ ᱤᱧᱟᱹᱜ ᱦᱚᱸ ᱨᱟᱹᱜᱤ ᱟᱹᱲᱤᱥ ᱵᱟᱹᱱᱩᱜᱼᱟ᱾ ᱠᱳᱱᱳ ᱵᱟᱹᱵᱩ, ᱤᱧ ᱱᱤᱛ ᱦᱚᱸᱧ ᱞᱟᱹᱭᱟᱢ ᱠᱟᱱᱟ, ᱤᱧᱟᱹᱜ ᱦᱚᱸ ᱨᱟᱹᱜᱤ ᱟᱹᱲᱤᱥ ᱵᱟᱹᱱᱩᱜᱼᱟ᱾ ᱥᱤᱪᱩᱭᱮᱥᱚᱱ ᱚᱱᱠᱟ ᱟᱞᱚᱢ ᱠᱨᱤᱭᱮᱴ ᱛᱟᱞᱟᱝᱟ, ᱡᱟᱦᱟᱸ ᱫᱚ ᱟᱞᱟᱝ ᱵᱟᱱᱟᱨ ᱯᱟᱦᱴᱟ ᱥᱮᱫ ᱠᱷᱚᱱ, ᱢᱟᱱᱮ ᱪᱮᱫ ᱤᱧ ᱢᱮᱱᱟ, ᱟᱯᱟᱠᱷᱚᱜ ᱢᱟ᱾ ᱚᱱᱠᱟ ᱵᱟᱝ, ᱤᱧ ᱢᱮᱱᱫᱟ ᱥᱴᱮᱯ ᱵᱟᱭ ᱥᱴᱮᱯ ᱪᱟᱞᱟᱜ ᱢᱟ, ᱠᱩᱠᱞᱤ ᱫᱚᱦᱚᱭ ᱢᱮ, ᱤᱧ ᱠᱩᱠᱞᱤ ᱪᱮᱫᱟᱜ ᱤᱧ ᱢᱟᱱᱟ ᱢᱮᱭᱟ? ᱟᱢᱟᱜ ᱯᱩᱨᱟᱹ ᱚᱫᱷᱤᱠᱟᱨ ᱢᱮᱱᱟᱜᱼᱟ ᱤᱧ ᱠᱩᱠᱞᱤ ᱞᱟᱹᱜᱤᱫ᱾ ᱟᱨ ᱢᱤᱫᱴᱮᱱ ᱡᱟᱦᱟᱸ ᱯᱷᱳᱱ ᱛᱮ, ᱞᱟᱭᱤᱵᱷ ᱨᱮ᱾ ᱠᱳᱱᱳ ᱫᱤᱱ ᱦᱚᱸ ᱟᱹᱞᱤᱧ ᱵᱮᱱ ᱧᱮᱞ ᱟᱠᱟᱫ ᱞᱤᱧᱟᱹ ᱡᱮ ᱟᱹᱞᱤᱧ ᱮᱱᱥᱟᱨ ᱞᱤᱧ ᱵᱟᱲᱟᱭᱟ, ᱴᱷᱤᱠ ᱜᱮᱭᱟ, ᱠᱤᱱᱛᱩ ᱟᱹᱞᱤᱧ ᱮᱱᱥᱟᱨ ᱞᱤᱧ ᱮᱢᱚᱜ ᱠᱟᱱᱟ ᱱᱚᱝᱠᱟ ᱞᱟᱭᱤᱵᱷ ᱨᱮ ᱡᱚᱯᱲᱟᱣ ᱠᱟᱛᱮ? ᱠᱳᱱᱳ ᱫᱤᱱ ᱦᱚᱸ ᱟᱹᱞᱤᱧ ᱮᱱᱥᱟᱨ ᱞᱤᱧ ᱵᱟᱲᱟᱭᱟ, ᱠᱤᱱᱛᱩ ᱟᱹᱞᱤᱧ ᱮᱢᱚᱜ ᱠᱟᱱᱟᱞᱤᱧ, ᱚᱱᱠᱟ ᱦᱩᱭ ᱠᱟᱱᱟ? ᱵᱟᱝ ᱦᱩᱭ ᱠᱟᱱᱟ, ᱦᱮᱸ ᱥᱮ? ᱟᱹᱞᱤᱧ ᱪᱮᱫᱟᱜ ᱛᱮᱦᱮᱧ ᱫᱚᱞᱤᱧ ᱮᱱᱥᱟᱨ ᱞᱤᱧ ᱮᱢ ᱮᱫᱟ? ᱠᱟᱨᱚᱱ ᱫᱚ ᱦᱩᱭᱩᱜ ᱠᱟᱱᱟ, ᱛᱮᱦᱮᱧ ᱫᱚ ᱟᱞᱟᱫᱟ ᱢᱤᱫᱴᱮᱱ ᱴᱚᱯᱤᱠ ᱞᱟᱝ ᱫᱚᱦᱚ ᱟᱠᱟᱫᱟ, ᱰᱤᱵᱮᱴ ᱞᱟᱝ ᱫᱚᱦᱚ ᱟᱠᱟᱫᱟ, ᱦᱮᱸ ᱥᱮ? ᱛᱚ ᱱᱚᱣᱟ ᱠᱷᱟᱹᱛᱤᱨ ᱜᱮ ᱟᱞᱟᱝ ᱛᱩᱞᱩᱡ ᱨᱮᱜᱮ, ᱢᱟᱱᱮ ᱟᱞᱟᱝ ᱛᱟᱞᱟᱨᱮ, ᱚᱱᱟ ᱠᱷᱟᱹᱛᱤᱨ ᱜᱮ ᱟᱹᱞᱤᱧ ᱦᱚᱸ ᱮᱱᱥᱟᱨ ᱞᱤᱧ ᱮᱢᱚᱜ ᱠᱟᱱᱟ, ᱟᱵᱮᱱ ᱦᱚᱸᱵᱮᱱ ᱮᱢᱚᱜ ᱠᱟᱱᱟ, ᱦᱮᱸ ᱥᱮ? ᱛᱚ ᱱᱚᱣᱟ ᱠᱷᱟᱹᱛᱤᱨ ᱜᱮ ᱛᱚ ᱯᱨᱚᱵᱞᱮᱢ ᱚᱠᱟ ᱠᱚᱨᱮ ᱥᱤᱨᱡᱟᱹᱣ ᱠᱟᱱᱟ, ᱚᱠᱟ ᱠᱚᱨᱮ ᱢᱤᱥᱴᱮᱠ ᱦᱩᱭ ᱠᱟᱱᱟ, ᱱᱚᱣᱟ ᱠᱷᱟᱹᱛᱤᱨ ᱛᱮ ᱤᱠᱟᱹ ᱞᱟᱝ ᱠᱷᱚᱡᱚᱜᱼᱟ, ᱢᱟᱱᱮ ᱤᱠᱟᱹ ᱞᱤᱧ ᱠᱷᱚᱡᱚᱜᱼᱟ ᱟᱹᱞᱤᱧ, ᱡᱟᱦᱟᱸ ᱠᱚᱨᱮ ᱡᱩᱫᱤ ᱚᱱᱠᱟ ᱞᱮᱠᱟ ᱠᱨᱚᱥ ᱠᱚᱥᱪᱮᱱ ᱥᱮ ᱵᱟᱝᱟ, ᱵᱟᱝᱟ, ᱤᱠᱟᱹ ᱠᱷᱚᱡ ᱨᱮᱱᱟᱜ, ᱤᱠᱟᱹ ᱥᱟᱱᱟᱢ ᱫᱤᱥᱚᱢ ᱦᱚᱲ ᱠᱚᱴᱷᱮᱱ ᱦᱚᱸ ᱱᱚᱰᱮ ᱠᱟᱛᱷᱟ, ᱵᱟᱝᱟ, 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 ᱱᱚᱰᱮ ᱤᱠᱟᱹ ᱠᱷᱚᱡ ᱨᱮᱱᱟᱜ ᱵᱟᱝ ᱠᱟᱱᱟ, ᱱᱚᱣᱟ ᱰᱤᱥᱠᱟᱥᱚᱱ ᱠᱟᱱᱟ, ᱱᱚᱣᱟ ᱰᱤᱵᱮᱴ ᱠᱟᱱᱟ᱾ ᱧᱮᱞ ᱢᱮ, ᱤᱧᱟᱹᱜ ᱢᱤᱫᱴᱮᱱ ᱯᱮᱨᱟᱢᱤᱴᱟᱨ ᱢᱮᱱᱟᱜ ᱛᱤᱧᱟᱹ, ᱢᱤᱫ᱾ ᱫᱚᱥᱟᱨ ᱦᱩᱭᱩᱜ ᱠᱟᱱᱟ, ᱤᱧᱟᱹᱜ ᱜᱟᱞᱢᱟᱨᱟᱣ ᱨᱮᱱᱟᱜ ᱴᱮᱠᱱᱤᱠ ᱟᱞᱟᱜᱽ ᱜᱮᱛᱤᱧᱟ, ᱟᱢᱟᱜ ᱟᱞᱟᱜᱽ ᱜᱮᱛᱟᱢᱟ᱾ ᱟᱢᱟᱜ ᱠᱩᱠᱞᱤ ᱫᱚᱦᱚ ᱨᱮᱱᱟᱜ ᱴᱮᱠᱱᱤᱠ ᱟᱞᱟᱜᱽ ᱜᱮᱛᱟᱢᱟ, ᱤᱧᱟᱹᱜ ᱛᱮᱞᱟ ᱮᱢ ᱨᱮᱱᱟᱜ ᱴᱮᱠᱱᱤᱠ ᱟᱞᱟᱜᱽ ᱜᱮᱛᱟᱢᱟ᱾ ᱮᱠᱵᱟᱨᱮ ᱵᱟᱱᱟ ᱦᱚᱲ ᱵᱟᱱᱟᱨ ᱢᱮᱨᱩ ᱨᱮ ᱢᱮᱱᱟᱜ ᱞᱟᱝᱟ᱾ ᱟᱢᱟᱜ ᱩᱯᱨᱩᱢ ᱛᱟᱢ ᱫᱷᱟᱨᱢᱤᱠ, ᱤᱧᱟᱹᱜ ᱪᱮᱫ ᱦᱚᱸ ᱮᱴᱠᱮᱴᱚᱬᱮ ᱵᱟᱹᱱᱩᱜᱼᱟ᱾ ᱤᱧ ᱱᱤᱛ ᱫᱷᱟᱹᱨᱤᱡ ᱛᱮ ᱟᱢ ᱵᱟᱹᱧ ᱠᱩᱞᱤ ᱟᱠᱟᱫ ᱢᱮᱭᱟ ᱡᱮ ᱪᱤᱞᱤ ᱫᱷᱚᱨᱚᱢ ᱠᱟᱱᱟᱢ ᱥᱮ ᱪᱮᱫ ᱫᱷᱚᱨᱚᱢ ᱢᱟᱱᱟᱣᱟ, ᱪᱮᱫᱟᱜ ᱮᱢ ᱢᱟᱱᱟᱣ ᱮᱫᱟ, ᱪᱮᱫᱟᱜ ᱵᱟᱢ ᱵᱟᱹᱜᱤᱭᱟᱜ ᱠᱟᱱᱟ, ᱦᱮᱸ, ᱪᱮᱫᱟᱜ ᱱᱚᱣᱟ ᱠᱚᱢ ᱠᱚᱨᱟᱣ ᱮᱫᱟ᱾ ᱢᱤᱫ ᱫᱤᱱ ᱤᱧ ᱵᱟᱹᱧ ᱯᱮᱥᱟᱨ ᱟᱠᱟᱫ ᱢᱮᱭᱟ, ᱤᱧ ᱵᱟᱹᱧ ᱯᱮᱥᱟᱨ ᱟᱠᱟᱫ ᱢᱮᱭᱟ᱾ ᱪᱮᱫᱟᱜ ᱤᱧ ᱯᱮᱥᱟᱨ ᱠᱮᱭᱟ? ᱟᱢ ᱞᱟᱹᱭ ᱢᱮ, ᱡᱩᱫᱤ ᱤᱧ ᱯᱮᱥᱟᱨ ᱟᱠᱟᱫ ᱢᱮᱭᱟ ᱡᱟᱦᱟᱸ ᱛᱤᱥ, ᱠᱳᱱᱳ ᱵᱟᱹᱵᱩ ᱟᱢ ᱪᱮᱫᱟᱜ ᱱᱚᱣᱟᱢ ᱢᱟᱱᱟᱣ ᱮᱫᱟ, ᱵᱟᱹᱜᱤᱭᱟᱢ, ᱢᱮᱱ ᱠᱟᱜ ᱢᱮ ᱢᱤᱫ ᱫᱤᱱ ᱦᱚᱸ, ᱞᱟᱹᱭ ᱫᱟᱲᱮᱭᱟᱜ ᱟᱢ? ᱥᱮ ᱵᱚᱸᱜᱟ ᱵᱩᱨᱩ ᱢᱟᱱᱟᱣ ᱟᱠᱟᱫ ᱢᱮᱭᱟ? ᱠᱩᱠᱞᱤᱢ ᱫᱚᱦᱚᱭᱮᱫ ᱠᱷᱟᱹᱛᱤᱨ ᱛᱮ, ᱡᱮᱢᱚᱱ ᱛᱮᱦᱮᱧ ᱦᱚᱸ ᱟᱢᱮᱢ ᱠᱩᱠᱞᱤᱢ, ᱟᱢᱜᱮ ᱥᱟᱛᱟᱢᱮᱢ ᱫᱚᱦᱚ ᱟᱠᱟᱫᱼᱟ, ᱫᱷᱚᱨᱚᱢ ᱵᱷᱟᱨᱥᱮᱥ ᱥᱟᱭᱮᱱᱥ, ᱢᱟ ᱞᱟᱹᱭ ᱢᱮ᱾ ᱟᱫᱚ ᱱᱚᱣᱟ ᱫᱚ ᱤᱧᱤᱧ ᱫᱚᱦᱚ ᱞᱮᱫᱼᱟ ᱥᱮ ᱟᱢᱮᱢ ᱫᱚᱦᱚ ᱞᱮᱫᱼᱟ? ᱟᱢᱜᱮᱢ ᱫᱚᱦᱚ ᱟᱠᱟᱫᱼᱟ᱾ ᱛᱟᱦᱚᱞᱮ, ᱛᱟᱨᱯᱚᱨᱮ ᱥᱟᱭᱮᱱᱥ ᱫᱟᱲᱮ ᱵᱷᱟᱨᱥᱮᱥ ᱵᱚᱸᱜᱟ ᱫᱟᱲᱮ᱾ ᱦᱮᱸ, ᱛᱚ ᱚᱱᱠᱟ, ᱚᱱᱟ ᱱᱚᱝᱠᱟᱱᱟᱜ ᱡᱚᱠᱷᱚᱱ ᱴᱚᱯᱤᱠ ᱦᱤᱡᱩᱜᱼᱟ ᱵᱟᱝ, ᱛᱚ ᱚᱱᱟ ᱫᱚ ᱱᱚᱝᱠᱟ ᱜᱮ ᱞᱚᱞᱚ ᱜᱮ ᱪᱟᱞᱟᱜᱼᱟ᱾ ᱟᱢ ᱫᱚ ᱟᱞᱚᱢ ᱢᱚᱱᱮ ᱡᱮ ᱚᱱᱟ ᱫᱚ ᱨᱮᱭᱟᱲ ᱨᱮᱭᱟᱲ ᱪᱟᱞᱟᱜᱼᱟ, ᱵᱟᱝ ᱪᱟᱞᱟᱜᱼᱟ᱾ ᱡᱮ ᱴᱚᱯᱤᱠ ᱜᱮ ᱚᱱᱠᱟᱱᱟᱜ ᱠᱟᱱᱟ᱾ ᱜᱚᱝᱠᱮ, ᱟᱹᱞᱤᱧ ᱪᱮᱫ ᱞᱤᱧ ᱢᱮᱱᱟ, ᱡᱟᱦᱟᱸᱭ ᱢᱟᱱᱮ, ᱡᱟᱦᱟᱸᱭ ᱡᱩᱫᱤ ᱟᱵᱮᱱ ᱵᱮᱱ ᱵᱩᱡᱷᱟᱹᱣ ᱮ ᱠᱟᱱᱟ, ᱦᱮᱸ ᱥᱮ, ᱩᱱᱤ ᱦᱚᱸ ᱪᱮᱫ ᱢᱮᱢᱮᱱ ᱥᱟᱱᱟᱭᱮ ᱠᱟᱱᱟ, ᱩᱱᱤᱭᱟᱜ ᱦᱚᱸ ᱠᱟᱛᱷᱟ ᱠᱟᱹᱴᱤᱡ ᱡᱩᱫᱤ ᱵᱚᱱ ᱟᱸᱡᱚᱢ ᱛᱟᱭᱟ, ᱵᱟᱝ ᱟᱹᱰᱤ ᱱᱟᱯᱟᱭᱚᱜᱼᱟ᱾ ᱮᱸᱰᱮᱠᱷᱟᱱ ᱛᱚ ᱩᱱᱤᱭᱟᱜ ᱦᱚᱸ ᱞᱟᱹᱭ ᱢᱩᱪᱟᱹᱫᱚᱜ ᱛᱟᱭᱟ, ᱛᱟᱨᱯᱚᱨᱮ ᱟᱵᱮᱱ ᱟᱨᱚ ᱵᱮᱱ ᱞᱟᱹᱭᱟ, ᱦᱮᱸ ᱥᱮ, ᱵᱟᱠᱷᱟᱱ ᱫᱚ ᱩᱱᱤᱭᱟᱜ ᱚᱨᱫᱷᱮᱠ ᱠᱟᱛᱮ ᱛᱟᱦᱮᱱ ᱛᱟᱭᱟ, ᱟᱫᱚ ᱯᱩᱨᱟᱹᱯᱩᱨᱤ ᱵᱷᱟᱵᱛᱮ ᱵᱟᱭ ᱠᱞᱤᱭᱟᱨᱚᱜ ᱛᱟᱭᱟ, ᱵᱟᱭ ᱞᱟᱹᱭ ᱫᱟᱲᱮᱭᱟᱜᱼᱟ ᱡᱮ ᱪᱮᱫ ᱪᱤᱠᱟᱹ, ᱢᱟᱱᱮ ᱪᱮᱫ ᱞᱮᱠᱟ ᱠᱟᱛᱮᱧ ᱞᱟᱹᱭᱟ ᱚᱱᱟ ᱡᱟᱦᱟᱸ ᱡᱤᱱᱤᱥᱴᱟᱧ ᱢᱮᱱ ᱥᱟᱱᱟᱧ ᱠᱟᱱ ᱛᱟᱦᱮᱸᱫ, ᱛᱚ ᱚᱱᱟ ᱦᱚᱸᱭ ᱦᱤᱲᱤᱧᱟ ᱚᱨᱫᱷᱮᱠ ᱢᱮᱱᱟᱭ, ᱟᱨ ᱟᱵᱮᱱ ᱡᱩᱫᱤ ᱵᱮᱱ ᱨᱚᱲᱟ, ᱦᱮᱸ ᱥᱮ, ᱛᱚ ᱩᱱᱤ ᱦᱚᱭᱛᱳ ᱦᱤᱲᱤᱧᱟ, ᱦᱮᱸ ᱥᱮ᱾ ᱛᱚ ᱱᱚᱝᱠᱟ ᱫᱚ ᱢᱟᱱᱮ ᱪᱮᱫ ᱞᱮᱠᱟ ᱠᱟᱛᱮ ᱥᱚᱢᱟᱫᱷᱟᱱ ᱟᱵᱮᱱ, ᱚᱱᱟ ᱵᱩᱡᱽ ᱠᱟᱛᱮ ᱚᱠᱟ ᱞᱮᱠᱟ ᱥᱚᱢᱟᱫᱷᱟᱱ, ᱟᱨᱚ ᱡᱩᱫᱤ ᱫᱤᱛᱤᱭᱚ ᱵᱟᱨ ᱚᱱᱠᱟ ᱰᱤᱵᱮᱴ ᱡᱩᱫᱤ ᱟᱢ ᱱᱮᱠᱥᱴ ᱴᱟᱭᱤᱢ ᱱᱚᱝᱠᱟᱭ ᱛᱟᱞᱟᱝ ᱢᱮ᱾ ᱱᱮᱠᱥᱴ ᱴᱟᱭᱤᱢ, ᱜᱚᱝᱠᱮ᱾ ᱦᱮᱸ, ᱟᱢ ᱱᱮᱠᱥᱴ ᱴᱟᱭᱤᱢ ᱱᱚᱝᱠᱟᱭ ᱛᱟᱞᱟᱝ ᱢᱮ, ᱟᱢ ᱠᱩᱠᱞᱤ ᱛᱤᱱᱟᱹᱜ ᱠᱷᱟᱴᱚ ᱫᱚᱦᱚ ᱜᱟᱱᱚᱜᱼᱟ, ᱩᱱᱟᱹᱜ ᱱᱟᱯᱟᱭ, ᱛᱟᱦᱞᱮ ᱛᱮᱞᱟ ᱦᱚᱸ ᱠᱷᱟᱴᱚᱜᱼᱟ᱾ ᱟᱢ ᱥᱚᱵ ᱥᱚᱢᱚᱭ ᱱᱚᱣᱟ ᱫᱷᱮᱭᱟᱱ ᱨᱮ ᱫᱚᱦᱚᱭ ᱢᱮ, ᱢᱤᱫᱴᱮᱱ ᱠᱩᱠᱞᱤ ᱨᱮ ᱢᱤᱫᱴᱮᱱ ᱯᱚᱭᱮᱱᱴ ᱛᱟᱦᱮᱱ ᱢᱟ᱾ ᱥᱤᱫᱷᱟᱹ ᱥᱤᱫᱷᱟᱹ ᱤᱧ ᱞᱟᱹᱭᱟᱢ ᱠᱟᱱᱟ, ᱨᱚᱵᱤᱱ ᱜᱚᱢᱠᱮ, ᱟᱢᱟᱜ ᱫᱷᱚᱨᱚᱢ, ᱟᱢ ᱚᱠᱟ ᱫᱷᱚᱨᱚᱢ ᱨᱤᱱᱤᱡ ᱦᱚᱲ ᱠᱟᱱᱟᱢ? ᱤᱧᱟᱹᱜ ᱠᱩᱠᱞᱤ ᱪᱮᱫ ᱛᱟᱦᱮᱱᱟ? ᱤᱧᱟᱹᱜ ᱠᱩᱠᱞᱤ ᱱᱚᱣᱟ ᱛᱮᱞᱟ ᱪᱮᱫ ᱛᱟᱦᱮᱱᱟ? ᱤᱧᱟᱹᱜ ᱛᱮᱞᱟ ᱱᱚᱣᱟ ᱛᱟᱦᱮᱱᱟ ᱡᱮ ᱤᱧ ᱫᱚ ᱚᱠᱟ ᱫᱷᱚᱨᱚᱢ ᱨᱮᱜᱮ ᱵᱟᱹᱧ ᱢᱟᱱᱟᱣ ᱵᱟᱛᱟᱣᱟ᱾ ᱮᱡ ᱮ ᱨᱮᱥᱱᱟᱞ ᱦᱚᱲ ᱠᱟᱹᱱᱟᱹᱧ, ᱤᱧᱟᱹᱜ ᱫᱷᱚᱨᱚᱢ ᱨᱮᱱᱟᱜ ᱞᱟᱹᱠᱛᱤ ᱵᱟᱹᱱᱩᱜᱼᱟ, ᱵᱟᱥ ᱤᱱᱟᱹᱜ ᱜᱤᱧ ᱨᱚᱲᱟ, ᱤᱱᱟᱹ ᱠᱷᱚᱱᱟᱜ ᱰᱷᱮᱨ ᱵᱟᱹᱧ ᱨᱚᱲᱟ᱾ ᱤᱱᱟᱹ ᱛᱟᱭᱚᱢ ᱡᱩᱫᱤ ᱟᱢᱮᱢ ᱠᱩᱞᱤᱧᱟ ᱡᱮ ᱫᱷᱚᱨᱚᱢ ᱫᱚ ᱟᱢᱟᱜ ᱱᱚᱡᱚᱨ ᱛᱮ ᱪᱮᱫ ᱞᱮᱠᱟᱢ ᱧᱮᱞᱟ, ᱛᱚ ᱯᱷᱤᱨ ᱤᱧ ᱚᱱᱟ ᱩᱱᱨᱮᱧ ᱞᱟᱹᱭᱟ, ᱚᱸᱰᱮ ᱦᱚᱸ ᱵᱟᱨ ᱯᱮ ᱞᱟᱭᱤᱱ ᱜᱮ ᱦᱩᱭᱩᱜᱼᱟ ᱚᱱᱟ ᱨᱮᱱᱟᱜ ᱛᱮᱞᱟ ᱦᱚᱸ᱾ ᱮᱵᱟᱨ ᱟᱢ ᱡᱩᱫᱤᱢ ᱞᱟᱹᱭᱟ ᱡᱮ ᱜᱚᱢᱠᱮ ᱟᱢᱟᱜ ᱫᱷᱚᱨᱚᱢ ᱫᱚ ᱚᱠᱟᱴᱟᱜ ᱮᱢ ᱢᱟᱱᱟᱣᱟ, ᱫᱷᱚᱨᱚᱢ ᱫᱚ ᱪᱮᱫ ᱱᱚᱡᱚᱨ ᱛᱮᱢ ᱧᱮᱞ ᱮᱫᱟ, ᱫᱷᱚᱨᱚᱢ ᱫᱚ ᱢᱟᱹᱱᱢᱤᱭᱟᱜ ᱡᱤᱭᱚᱱ ᱨᱮ ᱪᱮᱫ ᱵᱟᱹᱲᱤᱡ ᱫᱟᱭ ᱟᱨ ᱱᱟᱯᱟᱭ ᱫᱟᱭ, ᱛᱤᱱᱟᱹᱜ ᱜᱟᱱ ᱯᱚᱭᱮᱱᱴ ᱦᱩᱭᱱᱟ? ᱧᱮᱞ ᱢᱮ, ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ ᱯᱚᱭᱮᱱᱴ ᱮ ᱛᱤᱭᱳᱜ ᱠᱮᱫᱟ᱾ ᱠᱤᱱᱛᱩ ᱟᱢ ᱵᱟᱢ ᱵᱩᱡᱽ ᱫᱟᱲᱮᱭᱟᱫᱟ ᱡᱮ ᱱᱚᱣᱟ ᱢᱚᱬᱮ ᱜᱚᱴᱮᱡ ᱯᱚᱭᱮᱱᱴ ᱱᱚᱣᱟᱭ ᱛᱤᱭᱳᱜ ᱠᱮᱫᱟᱭ᱾ ᱚᱱᱟ ᱠᱚ ᱠᱟᱹᱴᱤᱡ, ᱟᱫᱚ ᱡᱟᱠ ᱜᱮ ᱱᱟᱣᱟ ᱱᱟᱣᱟ ᱟᱢ, ᱦᱳᱭ, ᱱᱟᱣᱟ ᱱᱟᱣᱟ ᱟᱢ ᱱᱚᱣᱟᱢ ᱠᱚᱨᱟᱣᱮᱫ ᱛᱟᱞᱟᱝᱟ, ᱠᱟᱹᱴᱤᱡ ᱪᱮᱫ ᱨᱮ, ᱥᱮᱬᱟ ᱨᱮ ᱠᱟᱹᱴᱤᱡ ᱥᱚᱢᱚᱭ ᱦᱟᱛᱟᱣ ᱛᱟᱢᱟᱭ, ᱤᱧ ᱦᱚᱸᱧ ᱵᱩᱡᱷᱟᱹᱣ ᱫᱟᱲᱮᱭᱟᱜ ᱠᱟᱱᱟ, ᱦᱮᱸ ᱥᱮ? ᱢᱟᱨᱮ ᱞᱮᱱᱠᱷᱟᱱ ᱟᱢ ᱦᱚᱸ ᱟᱞᱚᱵᱮᱱ, ᱟᱵᱮᱱ ᱯᱟᱨᱥᱚᱱᱟᱞ ᱨᱮ ᱞᱟᱹᱭ ᱵᱮᱱ, ᱱᱚᱝᱠᱟ ᱠᱟᱛᱮ ᱟᱞᱚᱵᱮᱱ ᱤᱱᱥᱟᱞᱴ ᱞᱤᱧᱟ ᱫᱤᱥᱚᱢ ᱦᱚᱲ ᱥᱟᱢᱟᱝ ᱨᱮ᱾ ᱟᱵᱮᱱ ᱡᱮᱢᱚᱱ ᱤᱱᱥᱟᱞᱴ ᱵᱟᱝᱟ, ᱵᱟᱝᱟ, ᱴᱷᱤᱠ ᱜᱮᱭᱟ, ᱴᱷᱤᱠ ᱜᱮᱭᱟ, ᱵᱟᱵᱟ᱾ ᱵᱟᱵᱟ, ᱚᱱᱟ ᱤᱱᱥᱟᱞᱴ ᱫᱚ ᱵᱟᱝ ᱠᱟᱱᱟ, ᱚᱱᱟ ᱪᱮᱫ ᱨᱮᱱᱟᱜ ᱠᱟᱱᱟ? ᱤᱱᱥᱟᱞᱴ ᱨᱮᱱᱟᱜ ᱵᱟᱝ ᱠᱟᱱᱟ᱾ ᱤᱧ ᱦᱚᱸ ᱥᱚᱢᱚᱭ ᱞᱟᱜᱟᱣ ᱠᱟᱫᱤᱧᱟ᱾ ᱤᱧ ᱦᱚᱸ 26 ᱵᱚᱪᱷᱚᱨ ᱨᱮ, ᱤᱧ ᱦᱚᱸ 26 ᱵᱚᱪᱷᱚᱨ ᱞᱟᱜᱟᱣ ᱠᱟᱫᱤᱧᱟ᱾ ᱜᱚᱝᱠᱮ, ᱟᱹᱞᱤᱧ ᱚᱱᱟ ᱠᱷᱟᱹᱛᱤᱨ ᱟᱹᱞᱤᱧ ᱫᱚ ᱤᱧ ᱡᱟᱜᱤᱧ ᱨᱚᱲᱮᱜᱼᱟ, ᱡᱟᱜᱤᱧ, ᱜᱚᱢᱠᱮ, ᱚᱱᱟ ᱛᱮᱜᱮ ᱟᱹᱞᱤᱧ ᱛᱮᱜᱮ ᱞᱤᱧ ᱢᱮᱱᱫᱟ ᱡᱮ ᱡᱟᱦᱟᱸ ᱠᱚᱨᱮ ᱡᱩᱫᱤ ᱢᱤᱥᱴᱮᱠ ᱦᱩᱭᱩᱜ ᱠᱟᱱᱟ ᱥᱮ ᱡᱟᱦᱟᱸ ᱠᱚᱨᱮ ᱢᱤᱥᱴᱮᱠ ᱦᱩᱭ ᱠᱟᱱᱟ, ᱠᱚᱥᱪᱮᱱ ᱦᱩᱭᱩᱜ, ᱠᱨᱚᱥ ᱠᱚᱥᱪᱮᱱ ᱦᱩᱭᱩᱜ, ᱡᱟᱦᱟᱱᱟᱜ ᱜᱮ, ᱡᱟᱦᱟᱸ ᱞᱮᱠᱟᱱᱟᱜ ᱜᱮ ᱮᱴᱤᱴᱤᱭᱩᱰ, ᱦᱮᱸ ᱥᱮ, ᱚᱱᱟ ᱠᱷᱟᱹᱛᱤᱨ ᱫᱤᱥᱚᱢ ᱦᱚᱲ ᱴᱷᱮᱱ ᱤᱠᱟᱹ ᱞᱤᱧ ᱠᱷᱚᱡᱚᱜ ᱠᱟᱱᱟ ᱟᱨ ᱟᱯᱮ ᱴᱷᱮᱱ ᱦᱚᱸ ᱤᱠᱟᱹ ᱞᱤᱧ ᱠᱷᱚᱡᱚᱜ ᱠᱟᱱᱟ, ᱦᱮᱸ ᱥᱮ᱾ ᱛᱚ ᱚᱱᱟ ᱠᱷᱟᱹᱛᱤᱨ ᱟᱹᱞᱤᱧ ᱫᱚ ᱯᱟᱨᱥᱚᱱᱟᱞ ᱵᱷᱟᱵ ᱛᱮᱞᱤᱧ ᱞᱟᱹᱭ ᱮᱫᱟ ᱥᱟᱱᱟᱢ ᱦᱚᱲ ᱴᱷᱮᱱ᱾ ᱛᱚ ᱱᱚᱣᱟ ᱱᱤᱭᱮ ᱛᱮᱫᱚ ᱡᱩᱫᱤ ᱞᱤᱧ ᱞᱟᱹᱭᱟ, ᱛᱟᱦᱚᱞᱮ ᱛᱚ ᱟᱹᱞᱤᱧ ᱦᱚᱸ ᱪᱮᱫ ᱠᱟᱛᱷᱟ ᱞᱤᱧ ᱧᱟᱢᱟ, ᱢᱟᱱᱮ ᱵᱷᱤᱰᱤᱭᱳ ᱵᱟᱝᱟ, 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 ᱴᱷᱤᱠ ᱜᱮᱭᱟ, ᱴᱷᱤᱠ, ᱴᱷᱤᱠ, ᱴᱷᱤᱠ᱾ ᱵᱟᱵᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱮᱱᱛᱮ ᱨᱮᱦᱚᱸ ᱞᱟᱭᱤᱵᱷ ᱠᱚ ᱟᱢ ᱧᱮᱞ ᱛᱟᱞᱟᱝ ᱢᱮ, ᱚᱸᱰᱮ ᱠᱚ ᱚᱠᱟᱨᱮ ᱢᱤᱥᱴᱮᱠ ᱟᱠᱟᱱᱟ, ᱦᱮᱸ ᱥᱮ, ᱚᱱᱟ ᱠᱚ ᱱᱮᱠᱥᱴ ᱫᱷᱟᱣ ᱥᱩᱫᱷᱟᱹᱨᱟᱢ᱾ ᱟᱨ ᱡᱟᱜᱮ ᱚᱱᱟ ᱟᱢᱟᱜ ᱢᱚᱪᱟ ᱛᱮᱦᱚᱸᱢ ᱞᱟᱹᱭ ᱠᱮᱫ, ᱡᱟᱠ, ᱟᱹᱰᱤ ᱵᱮᱥ ᱵᱩᱡᱷᱟᱹᱣ ᱮᱱᱟ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱪᱚᱞᱚ, ᱪᱮᱫ ᱟᱵᱚ, ᱤᱧ ᱦᱚᱸᱧ ᱪᱮᱫ ᱮᱭᱟ, ᱦᱮᱸ ᱥᱮ? ᱟᱨ ᱪᱮᱫ ᱟᱵᱚ, 26 ᱵᱚᱪᱷᱚᱨ ᱫᱷᱟᱹᱨᱤᱡ ᱛᱮ ᱤᱧ ᱦᱚᱸ ᱟᱹᱰᱤ ᱠᱤᱪᱷᱩ ᱵᱟᱹᱧ ᱪᱮᱫ ᱫᱟᱲᱮ ᱟᱠᱟᱫᱼᱟ᱾ ᱦᱳᱭ, ᱛᱮᱦᱮᱧᱤᱧ ᱪᱮᱫ ᱮᱫ᱾ ᱟᱨ ᱴᱷᱤᱠ ᱜᱮᱭᱟ, ᱵᱟᱫ ᱵᱟᱹᱠᱤ᱾ ᱛᱚ ᱢᱟ, ᱟᱹᱰᱤ 2 ᱜᱷᱚᱱᱴᱟ ᱯᱟᱨᱚᱢ ᱟᱠᱟᱱᱟ ᱦᱟᱸᱜ᱾ ᱦᱳᱭ᱾ ᱦᱮᱸ, ᱛᱚ ᱟᱹᱰᱤ ᱜᱟᱱ ᱜᱮ ᱦᱟᱱᱛᱮ ᱱᱟᱛᱮ ᱜᱟᱞᱢᱟᱨᱟᱣ ᱦᱩᱭᱱᱟ, ᱛᱚ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ ᱥᱟᱱᱟᱢ ᱫᱤᱥᱚᱢ ᱦᱚᱲ ᱠᱚᱴᱷᱮᱱ, ᱟᱨ ᱜᱚᱢᱠᱮ ᱟᱵᱮᱱ ᱴᱷᱮᱱ ᱦᱚᱸ ᱤᱠᱟᱹ ᱞᱤᱧ ᱠᱷᱚᱡᱚᱜᱼᱟ᱾ ᱛᱚ ᱡᱟᱦᱟᱸ ᱠᱚᱨᱮ ᱡᱩᱫᱤ ᱚᱱᱠᱟ ᱞᱮᱠᱟ ᱠᱨᱚᱥ ᱠᱚᱥᱪᱮᱱ ᱥᱮ ᱡᱟᱦᱟᱱᱟᱜ ᱠᱚᱥᱪᱮᱱ ᱠᱚᱜᱮ ᱵᱟᱹᱲᱛᱤ ᱠᱤᱪᱷᱩ ᱞᱤᱧ ᱚᱵᱷᱟᱨ ᱞᱤᱧ ᱠᱚᱥᱪᱮᱱ ᱟᱠᱟᱫ, ᱦᱮᱸ ᱥᱮ, ᱛᱚ ᱟᱵᱮᱱ ᱦᱚᱸ ᱟᱭᱢᱟ ᱟᱭᱢᱟ ᱥᱟᱨᱦᱟᱣ, ᱟᱨ ᱡᱟᱦᱟᱸᱭ ᱜᱚᱢᱠᱮ ᱛᱤᱱ ᱠᱤᱱ ᱦᱮᱡ ᱞᱮᱱ ᱛᱟᱦᱮᱸᱫ, ᱩᱱᱠᱤᱱ ᱦᱚᱸ ᱟᱭᱢᱟ ᱟᱭᱢᱟ ᱥᱟᱨᱦᱟᱣ ᱟᱨ ᱡᱚᱦᱟᱨ᱾ ᱜᱚᱢᱠᱮ ᱢᱩᱪᱟᱹᱫ ᱨᱮ ᱡᱟᱦᱟᱱᱟᱜ ᱡᱩᱫᱤ ᱵᱮᱱ ᱞᱟᱹᱭ ᱠᱷᱟᱱ ᱫᱚ ᱞᱟᱹᱭ ᱵᱮᱱ᱾ ᱦᱮᱸ, ᱮᱠᱟᱞ ᱱᱚᱣᱟ ᱨᱮ ᱢᱩᱪᱟᱹᱫ ᱨᱮ ᱵᱟᱨ ᱠᱟᱛᱷᱟ ᱜᱤᱧ ᱞᱟᱹᱭᱟ, ᱟᱹᱰᱤ ᱡᱟᱹᱥᱛᱤ ᱵᱟᱹᱧ ᱞᱟᱹᱭᱟ, ᱪᱮᱫᱟᱜ ᱥᱮ 2 ᱜᱷᱚᱱᱴᱟ ᱯᱟᱨᱚᱢ ᱟᱠᱟᱱᱟ, ᱠᱨᱚᱥ ᱟᱠᱟᱱᱟ᱾ ᱱᱚᱣᱟᱧ ᱞᱟᱹᱭᱟ ᱡᱮ ᱟᱯᱱᱟᱨ ᱡᱟᱜᱮ ᱱᱚᱣᱟ ᱨᱮ ᱨᱚᱲ ᱟᱠᱟᱱᱟ, ᱮᱦᱚᱵ ᱠᱷᱚᱱ ᱢᱩᱪᱟᱹᱫ ᱫᱷᱟᱹᱵᱤᱡ ᱛᱮ, ᱵᱟᱥ ᱠᱷᱟᱹᱞᱤ ᱟᱵᱚ ᱟᱨᱴᱤᱠᱮᱞ 25 ᱥᱟᱶᱛᱮ ᱟᱨᱴᱤᱠᱮᱞ 51A close of H, ᱱᱚᱣᱟ ᱠᱚ ᱵᱚᱦᱚᱜ ᱨᱮ ᱫᱚᱦᱚ ᱠᱟᱛᱮᱫ ᱜᱮ ᱨᱚᱲ ᱦᱩᱭ ᱟᱠᱟᱱᱟ᱾ ᱟᱨ ᱚᱱᱟ ᱡᱟᱦᱟᱸ ᱟᱸᱫᱷᱟ ᱯᱟᱹᱛᱭᱟᱹᱣ ᱦᱩᱞᱥᱟᱹᱭ ᱦᱩᱭ ᱟᱠᱟᱱᱟ ᱱᱚᱣᱟ 26 ᱥᱮᱨᱢᱟ ᱫᱷᱟᱹᱵᱤᱡ ᱛᱮ ᱟᱵᱚᱣᱟᱜ ᱢᱤᱫᱴᱮᱱ ᱜᱮ ᱛᱟᱦᱮᱸ ᱠᱟᱱᱟ ᱫᱚᱦᱲᱟᱭ, ᱚᱱᱟᱜᱮ ᱟᱨᱦᱚᱸ ᱚᱱᱟᱜᱤᱧ ᱫᱚᱦᱲᱟᱭᱟ, ᱚᱱᱟᱛᱮ ᱡᱟᱛᱮ ᱠᱟᱛᱷᱟᱧ ᱢᱩᱪᱟᱹᱫᱟ᱾ ᱱᱚᱣᱟ ᱫᱷᱟᱹᱨᱛᱤ ᱨᱮ ᱵᱟᱝ ᱫᱚ ᱵᱚᱸᱜᱟ ᱢᱮᱱᱟᱜ ᱠᱚ ᱟᱨ ᱵᱟᱝ ᱫᱚ ᱵᱚᱸᱜᱟ ᱫᱟᱲᱮ ᱢᱮᱱᱟᱜ ᱠᱚ, ᱵᱟᱝ ᱫᱚ ᱰᱟᱹᱱ ᱢᱮᱱᱟᱜ ᱟᱠᱟᱫ ᱠᱚ ᱟᱨ ᱵᱟᱝ ᱫᱚ ᱰᱟᱹᱱᱟᱜ ᱫᱟᱲᱮ ᱢᱮᱱᱟᱜ, ᱵᱟᱝ ᱫᱚ ᱱᱟᱯᱟᱭ ᱵᱚᱸᱜᱟ ᱢᱮᱱᱟᱜ ᱠᱚ, ᱵᱟᱝ ᱫᱚ ᱵᱟᱹᱲᱤᱡ ᱵᱚᱸᱜᱟ ᱢᱮᱱᱟᱜ ᱠᱚ᱾ ᱱᱚᱣᱟ ᱫᱚ ᱟᱵᱚᱣᱟᱜ ᱢᱟᱱᱚᱥᱤᱠ ᱫᱩᱨᱵᱚᱞᱚᱛᱟ ᱠᱟᱱᱟ, ᱢᱟᱱᱚᱥᱤᱠ ᱟᱵᱚᱣᱟᱜ ᱢᱤᱫ ᱥᱟᱭᱠᱳᱞᱚᱡᱤ ᱯᱨᱚᱵᱞᱮᱢ ᱠᱟᱱᱟ᱾ ᱟᱵᱚ ᱵᱟᱝ ᱫᱚ ᱵᱚᱸᱜᱟ ᱴᱷᱮᱱ ᱵᱚ ᱧᱟᱯᱟᱢ ᱫᱟᱲᱮᱭᱟᱜᱼᱟ, ᱵᱟᱝ ᱫᱚᱵᱚ ᱧᱮᱯᱮᱞ ᱫᱟᱲᱮᱭᱟᱜᱼᱟ, ᱵᱟᱝ ᱫᱚᱵᱚ ᱨᱚᱯᱚᱲ ᱫᱟᱲᱮᱭᱟᱜᱼᱟ, ᱪᱮᱫᱟᱜ ᱥᱮ ᱱᱚᱣᱟ ᱫᱚ ᱢᱤᱫ ᱛᱷᱤᱝᱠᱤᱝ ᱠᱟᱱᱟ, ᱟᱸᱫᱷᱟ ᱯᱟᱹᱛᱭᱟᱹᱣ ᱠᱟᱱ ᱛᱟᱵᱚᱱᱟ᱾ ᱟᱨ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱡᱟᱦᱟᱸ ᱥᱚᱠᱟ ᱡᱟᱱᱜᱩᱨ ᱛᱟᱱᱛᱨᱤᱠ ᱯᱤᱲ ᱵᱟ ᱯᱚᱥᱛᱟᱨ ᱥᱟᱶᱛᱮ ᱡᱳᱛᱤᱥᱤ ᱠᱚ ᱢᱮᱱᱟᱜ ᱟᱠᱟᱫ ᱠᱚᱣᱟ, ᱱᱩᱠᱩ ᱫᱚ ᱵᱟᱝ ᱫᱚ ᱦᱚᱲ ᱵᱮᱥ ᱞᱟᱹᱜᱤᱫ, ᱵᱟᱝ ᱫᱚ ᱵᱟᱹᱲᱤᱡ ᱞᱟᱹᱜᱤᱫ ᱱᱩᱠᱩ ᱴᱷᱮᱱ ᱡᱟᱦᱟᱸ ᱞᱮᱠᱟᱱᱟᱜ ᱚᱞᱚᱠᱤᱠ ᱫᱟᱲᱮ ᱢᱮᱱᱟᱜᱼᱟ, ᱱᱩᱠᱩ ᱴᱷᱮᱱ ᱪᱮᱫ ᱜᱮ ᱵᱟᱹᱱᱩᱜᱼᱟ᱾ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱥᱚᱱᱛᱚᱨ ᱛᱮ ᱛᱟᱦᱮᱱ ᱛᱟᱵᱚᱱ ᱯᱮ᱾ ᱟᱨ ᱛᱮᱦᱮᱧ ᱡᱟᱦᱟᱸ ᱛᱤᱱᱟᱹᱜ ᱜᱮ ᱜᱟᱞᱢᱟᱨᱟᱣ ᱦᱩᱭᱱᱟ ᱱᱚᱣᱟ ᱥᱟᱱᱛᱟᱲ ᱥᱟᱶᱛᱟ ᱠᱩᱱᱩ ᱵᱟᱹᱵᱩ ᱥᱟᱶᱛᱮ, ᱡᱟᱜᱮ ᱤᱧ ᱯᱟᱦᱴᱟ ᱥᱮᱫ ᱠᱷᱚᱱ ᱡᱩᱫᱤ ᱚᱱᱠᱟ ᱡᱟᱦᱟᱱᱟᱜ ᱨᱚᱲ ᱵᱟᱹᱲᱛᱤ ᱦᱩᱭ ᱟᱠᱟᱱᱟ, ᱛᱚ ᱟᱸᱡᱚᱢᱤᱭᱟᱹ ᱠᱚᱴᱷᱮᱱ ᱥᱚᱡᱚᱱᱱᱚ ᱠᱷᱟᱹᱛᱤᱨ ᱤᱠᱟᱹᱧ ᱠᱷᱚᱡᱟ᱾ ᱦᱮᱸ, ᱱᱚᱝᱠᱟᱱᱟᱜ ᱥᱤᱪᱩᱭᱮᱥᱚᱱ ᱟᱹᱰᱤ ᱫᱷᱟᱣ ᱥᱟᱢᱟᱝ ᱨᱮ ᱦᱮᱡ ᱜᱚᱫ ᱟᱠᱟᱱᱟ ᱡᱮ ᱠᱟᱹᱴᱤᱡ ᱡᱳᱨ ᱧᱚᱜ ᱨᱚᱲ ᱦᱩᱭ ᱟᱠᱟᱱᱟ, ᱡᱟᱦᱟᱸ ᱫᱚ ᱵᱟᱝ ᱞᱟᱹᱠᱛᱤ ᱛᱟᱦᱮᱸ ᱞᱮᱱᱟ᱾ ᱛᱚᱵᱮ ᱥᱤᱪᱩᱭᱮᱥᱚᱱ ᱚᱱᱠᱟ ᱜᱮ ᱛᱟᱦᱮᱸ ᱞᱮᱱᱟ ᱡᱮ ᱨᱚᱲ ᱦᱚᱸ ᱵᱚᱲᱦᱮ ᱜᱚᱫ ᱟᱠᱟᱱᱟ᱾ ᱟᱫᱚ ᱡᱟᱜᱮ ᱠᱟᱹᱴᱤᱡ ᱟᱯᱮ ᱦᱚᱸ ᱟᱸᱡᱚᱢ ᱥᱚᱡᱷᱮ ᱛᱟᱵᱚᱱ ᱯᱮ᱾ ᱟᱨ ᱡᱟᱦᱟᱸ ᱠᱚᱨᱮ ᱨᱚᱲ ᱵᱟᱹᱲᱛᱤ ᱟᱠᱟᱱᱟ, ᱮᱛᱚᱢ ᱠᱚᱧᱮ ᱟᱠᱟᱱᱟ, ᱚᱱᱟ ᱦᱚᱸ ᱥᱚᱡᱷᱮ ᱟᱸᱡᱚᱢ ᱛᱟᱵᱚᱱ ᱯᱮ᱾ ᱟᱨ ᱤᱠᱟᱹ ᱱᱚᱡᱚᱨ ᱛᱮ ᱧᱮᱞ ᱛᱟᱵᱚᱱ ᱯᱮ ᱥᱮ ᱟᱸᱡᱚᱢ ᱛᱟᱵᱚᱱ ᱯᱮ᱾ ᱟᱨ ᱡᱟᱜᱮ ᱟᱯᱱᱟᱨᱟᱜ ᱚᱱᱟ ᱤᱱᱴᱮᱱᱥᱚᱱ ᱵᱟᱝ ᱛᱟᱦᱮᱸ ᱞᱮᱱᱟ ᱡᱮ ᱡᱟᱦᱟᱸ ᱞᱮᱠᱟ ᱡᱟᱦᱟᱸᱭ ᱠᱷᱟᱴᱚ ᱮᱢᱟ ᱞᱟᱹᱜᱤᱫ, ᱤᱱᱥᱟᱞᱴ ᱞᱟᱹᱜᱤᱫ ᱥᱮ ᱡᱟᱦᱟᱸᱭ ᱠᱟᱹᱴᱤᱡ ᱩᱫᱩᱜ ᱞᱟᱹᱜᱤᱫ, ᱚᱱᱠᱟᱱᱟᱜ ᱢᱮᱱᱴᱟᱞᱤᱴᱤ ᱥᱮ ᱟᱵᱚᱣᱟᱜ ᱤᱱᱴᱮᱱᱥᱚᱱ ᱚᱱᱟ ᱮᱠᱟᱞ ᱵᱟᱹᱱᱩᱜᱼᱟ, ᱱᱤᱛ ᱦᱚᱸ ᱵᱟᱹᱱᱩᱜᱼᱟ ᱟᱨ ᱜᱟᱯᱟ ᱫᱤᱱ ᱦᱚᱸ ᱵᱟᱝ ᱛᱟᱦᱮᱱᱟ᱾ ᱡᱟᱥᱴ ᱟᱵᱚ ᱠᱷᱟᱹᱞᱤ ᱥᱟᱭᱮᱱᱴᱤᱯᱷᱤᱠ ᱴᱮᱢᱯᱟᱨᱟᱢᱮᱱᱴ ᱯᱟᱥᱱᱟᱣ ᱵᱟᱠᱷᱨᱟ ᱱᱚᱣᱟ ᱠᱟᱛᱷᱟ ᱨᱚᱲ ᱞᱟᱹᱜᱤᱫ ᱵᱚ ᱵᱟᱲᱟᱭᱮᱫ ᱠᱟᱱᱟ᱾ ᱡᱟᱜᱮ ᱡᱟᱦᱟᱸᱭ ᱠᱚᱵᱚ ᱧᱮᱞ ᱮᱫᱟ, ᱡᱟᱦᱟᱸᱭ ᱠᱚ ᱵᱚ ᱧᱮᱞᱟ, ᱛᱟᱭᱚᱢ ᱫᱟᱨᱟᱢ ᱡᱟᱦᱟᱸ ᱠᱚᱵᱚ ᱧᱮᱞᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱛᱮ ᱥᱟᱶᱛᱮ ᱥᱟᱱᱛᱟᱲ ᱥᱟᱶᱛᱟ ᱪᱟᱪᱟᱞᱤᱭᱟᱹ ᱟᱵᱚ ᱠᱩᱱᱩ ᱵᱟᱹᱵᱩ, ᱡᱟᱦᱟᱸ ᱛᱮᱦᱮᱧ ᱱᱚᱣᱟ ᱫᱷᱚᱨᱚᱢ ᱵᱷᱟᱨᱥᱮᱥ ᱥᱟᱭᱮᱱᱥ ᱱᱚᱝᱠᱟᱱᱟᱜ ᱢᱤᱫ ᱠᱚᱱᱴᱨᱳᱵᱷᱟᱨᱥᱤᱭᱟᱞ ᱴᱚᱯᱤᱠ ᱥᱟᱯᱲᱟᱣ ᱞᱟᱹᱜᱤᱫ ᱡᱟᱦᱟᱸ ᱟᱡ ᱴᱷᱮᱡ ᱟᱭᱟᱜ ᱡᱟᱦᱟᱸ ᱫᱤᱞ ᱫᱟᱲᱮ ᱧᱮᱞ ᱟᱠᱟᱱᱟ, ᱱᱚᱣᱟ ᱞᱟᱹᱜᱤᱫ ᱤᱧ ᱯᱟᱦᱴᱟ ᱥᱮᱫ ᱠᱷᱚᱱ ᱟᱹᱰᱤ ᱥᱟᱨᱦᱟᱣ ᱛᱟᱦᱮᱱ ᱠᱟᱱᱟ᱾ ᱱᱚᱝᱠᱟᱱᱟᱜ ᱠᱚᱱᱴᱨᱳᱵᱷᱟᱨᱥᱤᱭᱟᱞ ᱴᱚᱯᱤᱠ ᱟᱹᱰᱤ ᱜᱟᱱ ᱦᱚᱲ ᱟᱹᱜᱩ ᱵᱟᱠᱚ ᱫᱤᱞ ᱫᱟᱲᱮ ᱜᱮᱭᱟ, ᱵᱚᱛᱚᱨᱚᱜᱼᱟ ᱠᱚ, ᱫᱷᱟᱫᱚᱥᱚᱜᱼᱟ ᱠᱚ, ᱟᱹᱰᱤ ᱜᱟᱱ ᱯᱨᱚᱵᱞᱮᱢ ᱠᱚ ᱟᱴᱠᱟᱨᱟᱠᱚ᱾ ᱢᱮᱱᱠᱷᱟᱱ ᱠᱩᱱᱩ ᱵᱟᱹᱵᱩ ᱚᱱᱟ ᱫᱤᱞ ᱫᱟᱲᱮ ᱩᱫᱩᱜ ᱞᱟᱹᱜᱤᱫ ᱤᱧ ᱦᱚᱸ ᱥᱟᱨᱦᱟᱣ ᱛᱤᱧ ᱵᱚᱲᱦᱮᱭᱮᱱᱟ᱾ ᱛᱚ ᱚᱱᱟᱛᱮ ᱟᱹᱰᱤ ᱟᱹᱰᱤ ᱥᱟᱭ ᱥᱟᱭ ᱤᱧ ᱥᱟᱨᱦᱟᱣᱮᱭᱟ᱾ ᱟᱨ ᱢᱩᱪᱟᱹᱫ ᱨᱮ ᱢᱟ ᱮᱱᱠᱷᱟᱱ ᱡᱚᱛᱚ ᱠᱚᱜᱮ ᱟᱹᱰᱤ ᱟᱹᱰᱤ ᱥᱟᱨᱦᱟᱣ ᱥᱟᱶᱛᱮ ᱩᱞ ᱜᱩᱱᱟᱹ ᱦᱩᱞᱥᱟᱹᱭ ᱡᱤᱛᱠᱟᱹᱨ ᱤᱧ ᱵᱟᱲᱟᱭ ᱦᱚᱪᱚᱭᱮᱫ ᱵᱚᱱᱟ᱾ ᱩᱞ ᱜᱩᱱᱟᱹ ᱦᱩᱞᱥᱟᱹᱭ ᱡᱤᱛᱠᱟᱹᱨ᱾ ᱦᱮᱸ, ᱢᱩᱪᱟᱹᱫ ᱨᱮ ᱟᱹᱞᱤᱧ ᱦᱚᱸᱞᱤᱧ ᱢᱮᱱᱟ ᱠᱤᱪᱷᱩ ᱠᱟᱛᱷᱟ᱾ ᱦᱮᱸ ᱜᱚᱝᱠᱮ, ᱛᱚ ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱫᱚ ᱢᱤᱫ ᱩᱯᱨᱩᱢ ᱢᱮᱱᱟᱜ ᱛᱟᱵᱚᱱᱟ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱢᱮᱱᱟᱜ ᱛᱟᱵᱚᱱᱟ, ᱥᱟᱹᱨᱤ ᱥᱚᱴᱷᱤᱠᱟᱜ ᱡᱟᱦᱟᱸ ᱠᱟᱱᱟ ᱚᱱᱟ ᱵᱟᱲᱟᱭ ᱠᱟᱛᱮ ᱩᱨᱩᱢ ᱠᱟᱛᱮ ᱵᱚᱱ ᱢᱟᱱᱟᱣᱟ᱾ ᱟᱵᱚᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱥᱤᱨᱡᱚᱱᱤᱭᱟᱹ ᱵᱤᱫᱩ ᱵᱟᱵᱟ, ᱪᱟᱸᱫᱟᱱᱤᱭᱟᱹ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱵᱚᱱ ᱩᱨᱩᱢ ᱠᱚᱵᱚᱱ ᱥᱟᱹᱨᱤ ᱥᱚᱴᱷᱤᱠ ᱟᱵᱚᱨᱮᱱ ᱵᱚᱸᱜᱟ ᱵᱩᱨᱩ ᱚᱠᱚᱭᱴᱟᱜ ᱠᱟᱱᱟ ᱠᱚ ᱟᱨ ᱚᱱᱠᱟ ᱞᱮᱠᱟ ᱵᱷᱟᱵ ᱛᱮᱵᱚᱱ ᱢᱟᱱᱟᱣ ᱠᱚᱣᱟ, ᱦᱮᱸ ᱥᱮ᱾ ᱛᱚ ᱡᱟᱦᱟᱸ ᱠᱚᱨᱮ ᱡᱩᱫᱤ ᱮᱴᱠᱮᱴᱚᱬᱮ ᱚᱱᱠᱟ ᱞᱮᱠᱟ ᱵᱷᱩᱞ ᱨᱚᱲ ᱦᱩᱭ ᱠᱟᱱᱟ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ ᱥᱟᱱᱟᱢ ᱫᱤᱥᱚᱢ ᱦᱚᱲ ᱠᱚᱴᱷᱮᱱ ᱟᱨ ᱨᱮᱥᱱᱟᱞ ᱜᱚᱢᱠᱮ ᱟᱵᱮᱱ ᱴᱷᱮᱱ ᱦᱚᱸ᱾ ᱛᱚ ᱴᱷᱤᱠ ᱜᱮᱭᱟ, ᱛᱟᱦᱚᱞᱮ ᱨᱮᱥᱱᱟᱞ ᱜᱚᱢᱠᱮ ᱞᱟᱥᱟᱲᱦᱮᱫ ᱜᱮ ᱜᱚᱰ ᱡᱚᱦᱟᱨ ᱟᱨ ᱥᱟᱱᱟᱢ ᱠᱚᱜᱮ ᱞᱟᱥᱟᱲᱦᱮᱫ ᱜᱮ ᱜᱚᱰ ᱡᱚᱦᱟᱨ᱾ ᱪᱚᱞᱚ᱾